ᱡᱚᱦᱟᱨ᱾ ᱳᱭᱮᱥᱴ ᱵᱮᱝᱜᱚᱞ ᱥᱟᱱᱛᱟᱞ ᱯᱨᱚᱯᱷᱮᱥᱟᱨᱥ ᱮᱥᱳᱥᱤᱭᱮᱥᱚᱱ ᱯᱟᱦᱴᱟ ᱠᱷᱚᱱ ᱥᱟᱯᱲᱟᱣ ᱟᱠᱟᱱ ᱛᱮᱦᱮᱧᱟᱜ ᱦᱩᱞ ᱢᱟᱦᱟ ᱢᱟᱱᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱱᱚᱣᱟ ᱦᱩᱞ ᱢᱟᱦᱟ ᱢᱟᱱᱟᱣ ᱟᱠᱷᱲᱟ ᱛᱮᱦᱮᱧ ᱵᱚᱱ ᱞᱟᱦᱟ ᱤᱫᱤᱭᱟ᱾ ᱟᱨ ᱛᱮᱦᱮᱧᱟᱜ ᱱᱚᱣᱟ ᱟᱠᱷᱲᱟ ᱨᱮ ᱯᱮᱲᱟ ᱞᱮᱠᱟᱛᱮ ᱟᱵᱚ ᱠᱚᱴᱷᱮᱱ ᱫᱟᱢᱟᱱ ᱠᱟᱛᱷᱟ ᱠᱚᱠᱚ ᱥᱚᱫᱚᱨᱟ, ᱚᱱᱟᱛᱮ ᱟᱵᱚᱨᱮᱱ ᱱᱮᱣᱛᱟ ᱯᱮᱲᱟ ᱠᱚ ᱢᱮᱱᱟᱜ ᱟᱠᱟᱫ ᱠᱚᱣᱟ᱾ ᱛᱮᱦᱮᱧ ᱡᱟᱦᱟᱸᱭ ᱱᱮᱣᱛᱟ ᱯᱮᱲᱟ ᱠᱚ ᱱᱚᱣᱟ ᱟᱠᱷᱲᱟ ᱨᱮ ᱟᱠᱚᱣᱟᱜ ᱫᱟᱢᱟᱱ ᱠᱟᱛᱷᱟ ᱠᱚ ᱥᱚᱫᱚᱨ ᱟᱵᱚᱱᱟ, ᱩᱱᱠᱩ ᱠᱚ ᱢᱩᱫᱽᱨᱮ ᱢᱮᱱᱟᱜ ᱠᱚᱣᱟ ᱢᱟᱱᱚᱛᱟᱱ ᱡᱳᱥᱮᱯᱷ ᱦᱟᱸᱥᱫᱟ, Assistant Professor, Department of History, Nabagram Hiralal Pal College. ᱚᱱᱟ ᱥᱟᱶᱛᱮ ᱢᱮᱱᱟᱭᱟ ᱢᱟᱱᱚᱛᱟᱱ ᱥᱚᱥᱤᱠᱟᱱᱛᱚ ᱢᱩᱨᱢᱩ, Assistant Professor, Department of Political Science, Lalpur Mahatma Gandhi College, Purulia. ᱚᱱᱟ ᱥᱟᱶᱛᱮ ᱢᱮᱱᱟᱜ ᱟᱠᱟᱫᱮᱭᱟ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ ᱚᱱᱚᱞᱤᱭᱟᱹ ᱜᱚᱢᱠᱮ᱾ ᱩᱱᱤ ᱴᱷᱮᱱ ᱠᱷᱚᱱᱟᱜ ᱦᱚᱸ ᱛᱮᱦᱮᱧ ᱱᱚᱣᱟ ᱦᱩᱞ ᱢᱟᱦᱟ ᱞᱮᱥᱟᱲᱦᱮᱫ ᱛᱮ ᱠᱟᱛᱷᱟ ᱵᱚᱱ ᱟᱸᱡᱚᱢᱟ᱾ ᱟᱨ ᱜᱟᱞᱚᱪᱤᱭᱟᱹ ᱞᱮᱠᱟᱛᱮ ᱟᱨ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱢᱚᱦᱟᱫᱮᱵ ᱦᱟᱸᱥᱫᱟ, ᱥᱟᱱᱛᱟᱲᱤ ᱥᱟᱶᱦᱮᱫ ᱨᱮᱱ ᱧᱩᱢ ᱩᱨᱩᱢ ᱚᱱᱚᱞᱤᱭᱟᱹ ᱟᱨ ᱥᱟᱥᱟᱯᱲᱟᱣᱤᱡ ᱛᱮᱛᱨᱮ ᱯᱟᱛᱷᱟᱢ᱾ ᱛᱚ ᱛᱮᱦᱮᱧ ᱨᱮᱱ ᱱᱩᱠᱩ ᱦᱩᱭᱩᱜ ᱠᱟᱱᱟ ᱠᱚ ᱢᱩᱲᱩᱫ ᱜᱟᱞᱚᱪᱤᱭᱟᱹ ᱠᱚ᱾ ᱟᱨ ᱛᱮᱦᱮᱧᱟᱜ ᱱᱚᱣᱟ ᱚᱱᱞᱟᱭᱤᱱ ᱜᱟᱞᱢᱟᱨᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱠᱚ ᱥᱟᱹᱜᱩᱱ ᱫᱟᱨᱟᱢ ᱵᱟᱲᱟᱭ ᱦᱚᱪᱚ ᱠᱟᱛᱮ, ᱛᱮᱦᱮᱧᱟᱜ ᱟᱠᱷᱲᱟ ᱱᱟᱯᱟᱭ ᱛᱮ ᱞᱟᱦᱟ ᱥᱮᱫ ᱪᱟᱞᱟᱣ ᱤᱫᱤ ᱞᱟᱹᱜᱤᱫ ᱛᱮ ᱱᱮᱦᱚᱨ ᱨᱤᱧ ᱫᱚᱦᱚᱭᱮᱫᱟ ᱫᱩᱞᱟᱞᱤ ᱥᱚᱨᱮᱱ, Assistant Professor in Bengali, Gangadharpur Mahavidya Mandir, Howrah, R Shyamoli Majhi, Assistant Professor in Santali, Government General Degree College, Keshiary, Paschim Medinipur. ᱱᱩᱠᱤᱱ ᱵᱟᱨ ᱦᱚᱲ ᱛᱮᱦᱮᱧᱟᱜ ᱜᱟᱞᱢᱟᱨᱟᱣ ᱠᱤᱱ ᱞᱟᱦᱟ ᱤᱫᱤᱭᱟ᱾ ᱢᱟ, ᱥᱮᱢᱚᱞᱤ ᱢᱟᱹᱭ, ᱛᱮᱦᱮᱧᱟᱜ ᱜᱟᱞᱢᱟᱨᱟᱣ ᱞᱟᱦᱟ ᱥᱮᱫ ᱞᱟᱦᱟ ᱤᱫᱤ ᱵᱮᱱ᱾ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚᱵᱚᱱ ᱥᱮᱞᱮᱫ ᱥᱮᱴᱮᱨ ᱟᱠᱟᱱᱟ, ᱥᱟᱱᱟᱢ ᱠᱚᱜᱮ ᱮᱥᱳᱥᱤᱭᱮᱥᱚᱱ ᱯᱟᱦᱴᱟ ᱠᱷᱚᱱ ᱦᱩᱞ ᱡᱚᱦᱟᱨ᱾ ᱛᱮᱦᱮᱧ ᱫᱚ 167, ᱢᱮᱱᱫᱚ 167 ᱛᱚᱢᱚ ᱦᱩᱞ ᱢᱟᱦᱟ ᱢᱟᱱᱟᱣ ᱨᱮ ᱟᱵᱚ ᱯᱩᱭᱞᱩ ᱨᱮᱜᱮ ᱵᱚᱱ ᱦᱚᱦᱚᱣᱟᱭᱟ ᱫᱩᱞᱟᱞᱤ ᱥᱚᱨᱮᱱ᱾ ᱱᱚᱣᱟ ᱟᱠᱷᱲᱟ ᱨᱮ ᱟᱵᱚ ᱫᱚ ᱥᱮᱨᱮᱧ ᱟᱸᱡᱚᱢ ᱟᱵᱚᱱᱟᱭ, ᱥᱮᱨᱮᱧ ᱟᱸᱡᱚᱢ ᱠᱟᱛᱮ ᱨᱟᱹᱥᱠᱟᱹ ᱦᱚᱪᱚ ᱵᱚᱱᱟᱭ ᱢᱟᱹᱭ ᱫᱩᱞᱟᱞᱤ ᱥᱚᱨᱮᱱ, Assistant Professor in Bengali, Gangadharpur Mahavidya Mandir, Howrah. ᱥᱟᱱᱟᱢ ᱠᱚᱜᱮ ᱦᱩᱞᱜᱟᱹᱨᱤᱭᱟᱹ ᱡᱚᱦᱟᱨ᱾ ᱟᱨ ᱤᱧ ᱛᱮᱦᱮᱧ ᱥᱮᱴᱮᱨ ᱟᱠᱟᱱ ᱡᱚᱛᱚ ᱱᱮᱣᱛᱟ ᱯᱮᱲᱟ ᱮᱵᱚᱝ ᱟᱵᱚᱨᱮᱱ ᱥᱮᱴᱮᱨ ᱟᱠᱟᱱ ᱥᱟᱱᱟᱢ ᱥᱤᱱᱤᱭᱟᱨ ᱯᱨᱚᱯᱷᱮᱥᱟᱨ ᱮᱵᱚᱝ ᱡᱟᱦᱟᱸᱭ ᱜᱮ ᱢᱤᱫ ᱥᱟᱶᱛᱮ ᱵᱚᱱ ᱠᱟᱹᱢᱤ ᱠᱟᱱ ᱵᱟ ᱢᱤᱫ ᱥᱟᱶᱛᱮ ᱵᱚᱱ ᱮᱛᱚᱦᱚᱵ ᱟᱠᱟᱫ ᱡᱮ ᱱᱚᱣᱟ ᱮᱥᱳᱥᱤᱭᱮᱥᱚᱱ, ᱡᱚᱛᱚ ᱦᱚᱲ ᱜᱮ ᱡᱚᱛᱷᱟᱡᱚᱛᱷᱚ ᱡᱟᱭᱜᱟ ᱨᱮ ᱡᱚᱛᱚ ᱥᱚᱢᱢᱟᱱ ᱮᱢ ᱠᱟᱛᱮ ᱤᱧ ᱥᱮᱨᱮᱧ ᱤᱧ ᱟᱨᱟᱢᱵᱚᱭᱮᱫᱟ᱾ ᱟᱨ ᱥᱮᱨᱮᱧ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ ᱤᱪᱪᱷᱟᱹ ᱛᱟᱦᱮᱸ ᱠᱟᱱ ᱛᱤᱧᱟ᱾ ᱚᱠᱟ ᱥᱮᱨᱮᱧ ᱤᱧ ᱛᱮᱦᱮᱧ ᱤᱧ ᱥᱮᱨᱮᱧᱟ, ᱱᱚᱣᱟ ᱫᱚ ᱤᱧ ᱵᱟᱵᱟᱭ ᱚᱞ ᱟᱠᱟᱫᱟ, ᱚᱱᱚᱞᱤᱭᱟᱹ ᱯᱩᱨᱱᱚ ᱢᱤᱞᱚᱱ ᱥᱚᱨᱮᱱ᱾ ᱩᱱᱤ ᱫᱚ ᱵᱚᱭᱦᱟ ᱵᱚᱸᱜᱟ ᱟᱠᱟᱱᱟ ᱱᱤᱛᱚᱜ᱾ ᱚᱯᱨᱚᱠᱟᱥᱤᱛᱚ ᱯᱩᱛᱷᱤ ᱠᱤᱪᱷᱩ ᱢᱮᱱᱟᱜ ᱛᱟᱭᱟ, ᱟᱨ ᱢᱤᱫᱴᱟᱝ ᱜᱮ ᱯᱩᱛᱷᱤ ᱯᱨᱚᱠᱟᱥᱤᱛᱚ ᱟᱠᱟᱱᱟ, ᱯᱷᱩᱨᱜᱟᱹᱞ ᱯᱷᱤᱨ᱾ ᱩᱱᱤᱭᱟᱜ ᱚᱞ, ᱩᱱᱤᱭᱟᱜ ᱨᱟᱦᱟ ᱤᱧᱟᱹᱜ ᱠᱟᱱᱴᱟ ᱛᱤᱧ ᱟᱸᱡᱚᱢ ᱟᱯᱮ ᱠᱟᱱᱟ᱾ 30 ᱡᱩᱱ ᱥᱟᱹᱜᱩᱱ ᱫᱤᱱ ᱥᱤᱫᱩ ᱠᱟᱹᱱᱦᱩ ᱦᱩᱞ ᱛᱤᱠᱤᱱ᱾ 30 ᱡᱩᱱ ᱥᱟᱹᱜᱩᱱ ᱫᱤᱱ ᱥᱤᱫᱩ ᱠᱟᱹᱱᱦᱩ ᱦᱩᱞ ᱛᱤᱠᱤᱱ᱾ ᱞᱤᱸᱡᱚᱲ ᱜᱟᱛᱟᱠ ᱞᱟᱛᱟᱨ ᱦᱮᱸᱥᱟ, ᱩᱢᱟᱹᱝ ᱯᱩᱨᱩᱢ ᱨᱤᱠᱟᱹ ᱢᱮᱥᱟ, ᱥᱟᱶᱛᱟ ᱟᱹᱨᱤ ᱟᱹᱭᱩᱨ ᱛᱷᱤᱛ ᱯᱟᱱᱛᱷᱟ ᱵᱤᱨᱤᱫ ᱩᱭᱦᱟᱹᱨ ᱥᱟᱹᱨᱤ᱾ ᱟᱹᱫᱤᱢ ᱵᱤᱨᱟᱹᱫ ᱵᱤᱱᱛᱤ ᱥᱚᱨᱟᱫ ᱡᱤᱭᱟᱹᱲ ᱨᱩᱣᱟᱹᱲ ᱡᱟᱹᱛᱤ ᱢᱩᱨᱟᱹᱫ᱾ 30 ᱡᱩᱱ ᱥᱟᱹᱜᱩᱱ ᱫᱤᱱ ᱥᱤᱫᱩ ᱠᱟᱹᱱᱦᱩ ᱦᱩᱞ ᱛᱤᱠᱤᱱ᱾ 30 ᱡᱩᱱ ᱥᱟᱹᱜᱩᱱ ᱫᱤᱱ ᱥᱤᱫᱩ ᱠᱟᱹᱱᱦᱩ ᱦᱩᱞ ᱛᱤᱠᱤᱱ᱾ ᱡᱚᱛᱚ ᱴᱷᱮᱱ ᱜᱮ ᱦᱩᱞᱜᱟᱹᱨᱤᱭᱟᱹ ᱡᱚᱦᱟᱨ, ᱥᱟᱱᱟᱢ ᱠᱚᱴᱷᱮᱱ ᱜᱮ᱾ ᱢᱟᱱᱚᱛᱟᱱᱤ ᱫᱩᱞᱟᱞᱤ ᱥᱚᱨᱮᱱ ᱟᱹᱰᱤ ᱢᱚᱡᱽ 30ᱥᱮ ᱡᱩᱱ ᱦᱩᱞ ᱢᱟᱦᱟ ᱤᱫᱤ ᱠᱟᱛᱮ ᱟᱵᱚ ᱥᱟᱢᱟᱝ ᱨᱮ ᱥᱮᱨᱮᱧ ᱟᱹᱲᱛᱤᱭᱟᱫ ᱵᱚᱱᱟᱭ᱾ ᱮᱥᱳᱥᱤᱭᱮᱥᱚᱱ ᱯᱟᱦᱴᱟ ᱠᱷᱚᱱ ᱢᱟᱱᱚᱛᱟᱱᱤ ᱫᱩᱞᱟᱞᱤ ᱥᱚᱨᱮᱱ ᱟᱭᱢᱟ ᱥᱟᱨᱦᱟᱣ ᱟᱨ ᱥᱟᱹᱜᱩᱱ ᱡᱚᱦᱟᱨ᱾ ᱱᱤᱛᱚᱜ ᱫᱚᱵᱚᱱ ᱦᱚᱦᱚᱣᱟᱭ ᱠᱟᱱᱟ ᱢᱟᱱᱚᱛᱟᱱ ᱮᱥᱳᱥᱤᱭᱮᱥᱚᱱ ᱨᱤᱱ ᱵᱷᱟᱭᱤᱥ ᱯᱨᱮᱥᱤᱰᱮᱱᱴ ᱢᱟᱱᱚᱛᱟᱱ ᱰᱚᱠᱴᱚᱨ ᱱᱤᱨᱢᱚᱞ ᱠᱩᱢᱟᱨ ᱴᱩᱰᱩ ᱜᱚᱢᱠᱮ᱾ ᱱᱩᱭ ᱜᱚᱢᱠᱮ ᱫᱚ West Bengal University of Animal and Fisher Science ᱨᱮᱱ ᱵᱷᱮᱴᱮᱱᱟᱨᱤ ᱮᱱᱟᱴᱚᱢᱤ ᱮᱱᱰ ᱦᱤᱥᱴᱳᱞᱚᱡᱤ ᱵᱤᱵᱷᱟᱜᱽ ᱨᱮᱱ ᱮᱥᱤᱥᱴᱮᱱᱴ ᱯᱨᱚᱯᱷᱮᱥᱚᱨ ᱠᱟᱱᱟᱭ᱾ ᱜᱚᱢᱠᱮ, ᱢᱟ ᱮᱱᱠᱷᱟᱱ ᱟᱢᱟᱜ ᱫᱟᱢᱟᱱ ᱠᱟᱛᱷᱟ ᱞᱟᱹᱭ ᱥᱚᱫᱚᱨ ᱢᱮ᱾ ᱥᱟᱱᱟᱢ ᱠᱚᱜᱮ ᱦᱩᱞ ᱡᱚᱦᱟᱨ᱾ ᱥᱟᱶᱛᱮ ᱛᱮᱦᱮᱧᱟᱜ ᱥᱟᱹᱜᱩᱱ ᱧᱤᱫᱟᱹ᱾ ᱟᱨ ᱛᱤᱦᱤᱧ ᱡᱟᱦᱟᱸ 167ᱛᱚᱢᱚ ᱦᱩᱞ ᱢᱟᱦᱟ ᱡᱟᱦᱟᱸ ᱫᱤᱱ ᱨᱮ ᱛᱤᱦᱤᱧ ᱡᱟᱦᱟᱸ ᱵᱚᱱ ᱥᱟᱯᱲᱟᱣ ᱟᱠᱟᱫᱟ, ᱟᱵᱚᱣᱟᱜ ᱱᱚᱣᱟ ᱜᱟᱶᱛᱟ ᱳᱭᱮᱥᱴ ᱵᱮᱝᱜᱚᱞ ᱥᱟᱱᱛᱟᱞ ᱯᱨᱚᱯᱷᱮᱥᱚᱨ ᱮᱥᱳᱥᱤᱭᱮᱥᱚᱱ ᱯᱟᱦᱴᱟ ᱠᱷᱚᱱ, ᱚᱱᱟ ᱞᱟᱹᱜᱤᱫ ᱛᱮ ᱥᱟᱱᱟᱢ ᱠᱚᱜᱮ ᱱᱚᱣᱟ ᱦᱩᱞ ᱢᱟᱦᱟ ᱟᱠᱷᱲᱟ ᱨᱮ ᱥᱮᱞᱮᱫ ᱟᱠᱟᱱ ᱠᱚ ᱥᱟᱱᱟᱢ ᱠᱚᱜᱮ ᱥᱟᱹᱜᱩᱱ ᱫᱟᱨᱟᱢ, ᱥᱟᱱᱟᱢ ᱠᱚᱴᱷᱮᱱ ᱜᱮ ᱥᱟᱹᱜᱩᱱ ᱫᱟᱨᱟᱢ ᱛᱟᱦᱮᱸᱭᱮᱱᱟ ᱟᱨ ᱥᱟᱹᱜᱩᱱ ᱦᱩᱞ ᱡᱚᱦᱟᱨ ᱦᱚᱸ ᱛᱟᱦᱮᱸᱭᱮᱱᱟ᱾ ᱟᱨ ᱛᱤᱦᱤᱧᱟᱜ ᱡᱟᱦᱟᱸ ᱯᱳᱭᱞᱳ ᱨᱮ ᱟᱵᱚᱨᱮᱱ ᱡᱟᱦᱟᱸᱭ ᱱᱮᱣᱛᱟ ᱯᱮᱲᱟ ᱠᱚ ᱢᱮᱱᱟᱜ ᱠᱚ ᱛᱟᱵᱚᱱᱟ, ᱢᱟᱱᱚᱛᱟᱱ ᱢᱚᱦᱟᱫᱮᱵ ᱦᱟᱸᱥᱫᱟ, ᱟᱵᱚᱨᱮᱱ ᱡᱟᱦᱟᱸᱭ, ᱩᱱᱤ ᱫᱚ ᱧᱩᱛᱩᱢᱟᱱ ᱚᱱᱚᱞᱤᱭᱟᱹ ᱟᱨ ᱡᱟᱦᱟᱸᱭ ᱮᱰᱤᱴᱚᱨ ᱠᱟᱱᱟᱭ ᱡᱟᱦᱟᱸ ᱛᱮᱛᱨᱮ ᱢᱮᱜᱟᱡᱤᱱ ᱨᱮᱱ, ᱟᱨ ᱟᱹᱛᱩ ᱫᱤᱥᱚᱢ ᱛᱟᱭ ᱫᱚ ᱡᱟᱦᱟᱸ ᱠᱟᱭᱨᱟ, ᱵᱟᱸᱫᱷᱣᱟᱱ ᱵᱞᱚᱠ ᱨᱮ, ᱯᱩᱨᱩᱞᱤᱭᱟᱹ ᱡᱮᱞᱟ ᱨᱮ᱾ ᱱᱩᱭ ᱫᱚ ᱱᱤᱛᱚᱜ ᱫᱚ ᱡᱤᱨᱟᱹᱣ ᱟᱠᱟᱱᱟᱭ, ᱠᱟᱹᱢᱤ ᱠᱷᱚᱱ ᱫᱚᱭ ᱡᱤᱨᱟᱹᱣ ᱟᱠᱟᱱᱟ, ᱢᱟᱪᱮᱫ ᱮ ᱛᱟᱦᱮᱸ ᱞᱮᱱᱟᱭ᱾ ᱱᱤᱛᱚᱜ ᱠᱟᱹᱢᱤ ᱠᱷᱚᱱᱮ ᱡᱤᱨᱟᱹᱣ ᱟᱠᱟᱱᱟ᱾ ᱟᱹᱰᱤ ᱫᱤᱱ, ᱟᱹᱰᱤ ᱞᱟᱦᱟ ᱠᱷᱚᱱ ᱜᱮ, ᱟᱹᱰᱤ ᱢᱟᱲᱟᱝ ᱠᱷᱚᱱ ᱜᱮ ᱤᱧᱤᱧ ᱫᱤᱥᱟᱹᱭᱟ, ᱤᱧ ᱦᱚᱸ ᱠᱟᱹᱴᱤᱡ ᱜᱤᱧ ᱛᱟᱦᱮᱸ ᱞᱮᱱᱟ, ᱥᱠᱩᱞ ᱨᱤᱧ ᱯᱟᱲᱦᱟᱜᱼᱟ, ᱥᱮ ᱯᱨᱟᱭᱢᱟᱨᱤ ᱥᱠᱩᱞ ᱨᱤᱧ ᱯᱟᱲᱦᱟᱜᱼᱟ, ᱩᱱ ᱠᱷᱚᱱ ᱜᱮ ᱧᱩᱛᱩᱢ ᱫᱚᱧ ᱟᱸᱡᱚᱢ ᱟᱠᱟᱫ ᱛᱟᱭᱟ᱾ ᱟᱨ ᱤᱧ ᱦᱚᱸ, ᱤᱧᱟᱹᱜ ᱚᱲᱟᱜ ᱦᱚᱸ ᱩᱱᱤ ᱟᱹᱛᱩ ᱥᱩᱨ ᱨᱮ ᱠᱟᱱ ᱛᱤᱧ ᱜᱮᱭᱟ᱾ ᱟᱨ ᱚᱱᱟᱛᱮ ᱜᱤᱫᱽᱨᱟᱹ ᱠᱷᱚᱱ ᱜᱮ ᱧᱮᱞ ᱦᱩᱭ ᱠᱟᱱᱟ, ᱟᱹᱰᱤ ᱧᱩᱛᱩᱢᱟᱱ ᱚᱱᱚᱞᱤᱭᱟᱹ, ᱟᱹᱰᱤ ᱧᱩᱢ ᱦᱟᱞᱟᱝ ᱟᱵᱚ ᱵᱷᱟᱨᱚᱛ ᱵᱚᱨᱥᱚ ᱨᱮ ᱢᱤᱫ ᱢᱟᱨᱟᱝ ᱚᱱᱚᱞᱤᱭᱟᱹ ᱠᱟᱱ ᱛᱟᱵᱚᱱᱟᱭ᱾ ᱛᱮᱦᱮᱧ ᱩᱱᱤ ᱦᱚᱸ, ᱢᱚᱦᱟᱫᱮᱵ ᱵᱟᱹᱵᱩ ᱴᱷᱮᱱ ᱦᱚᱸ ᱥᱟᱹᱜᱩᱱ ᱫᱟᱨᱟᱢ ᱛᱟᱦᱮᱸᱭᱮᱱᱟ᱾ ᱟᱭᱟᱜ ᱵᱮᱥᱛᱚᱛᱟ ᱴᱟᱭᱤᱢ ᱨᱮᱦᱚᱸ ᱱᱚᱰᱮ ᱥᱮᱞᱮᱫ ᱟᱠᱟᱱ ᱛᱮ ᱩᱱᱤ ᱦᱚᱸ ᱥᱟᱨᱦᱟᱣ ᱛᱟᱦᱮᱸᱭᱮᱱᱟ᱾ ᱟᱨ ᱚᱱᱟ ᱛᱟᱭᱱᱚᱢ, ᱚᱱᱟ ᱛᱟᱭᱱᱚᱢ ᱱᱚᱣᱟ ᱟᱵᱚᱨᱮᱱ ᱡᱟᱦᱟᱸᱭ ᱜᱚᱢᱠᱮ, ᱡᱟᱦᱟᱸᱭ ᱥᱟᱨᱚᱫᱟ ᱯᱨᱚᱥᱟᱫᱽ ᱠᱤᱥᱠᱩ, ᱡᱟᱦᱟᱸᱭ ᱫᱚ ᱠᱷᱮᱨᱣᱟᱞ ᱵᱟᱹᱥᱭᱟᱹ ᱢᱮᱱᱛᱮ ᱵᱚᱱ ᱩᱨᱩᱢᱮᱭᱟ, ᱟᱨ ᱱᱩᱭ ᱦᱚᱸ ᱟᱹᱰᱤ ᱧᱩᱛᱩᱢᱟᱱ ᱚᱱᱚᱞᱤᱭᱟᱹ ᱠᱟᱱᱟᱭ, ᱡᱟᱦᱟᱸ ᱟᱵᱚ ᱵᱷᱟᱨᱚᱛ ᱫᱤᱥᱚᱢ ᱠᱤᱝᱵᱟ ᱜᱚᱴᱟ ᱵᱟᱝᱞᱟᱫᱮᱥ, ᱡᱟᱯᱟᱱ, ᱟᱹᱰᱤ ᱜᱚᱴᱟᱝ ᱫᱤᱥᱚᱢᱮ ᱫᱟᱬᱟ ᱟᱠᱟᱫᱟᱭ, ᱧᱮᱞ ᱟᱠᱟᱫᱟᱭ ᱚᱸᱰᱮᱱᱟᱜ ᱞᱟᱭᱼᱞᱟᱠᱪᱟᱨ, ᱚᱸᱰᱮ ᱨᱮᱱ ᱚᱱᱚᱞᱤᱭᱟᱹ ᱠᱚ ᱪᱮᱫ ᱞᱮᱠᱟᱱᱟ ᱠᱚ, ᱚᱱᱟ ᱠᱚᱦᱚᱸᱭ ᱧᱮᱞ ᱟᱠᱟᱫᱟ᱾ ᱱᱩᱭ ᱴᱷᱮᱱ ᱠᱷᱚᱱ ᱡᱟᱦᱟᱸ ᱟᱭᱟᱜ ᱴᱚᱯᱤᱠ ᱢᱮᱱᱟᱜᱼᱟ, Migrant Problem of Santal and Its Impact on the Culture, ᱚᱱᱟ ᱵᱚᱱ ᱟᱸᱡᱚᱢ ᱧᱟᱢ ᱛᱟᱭᱟ᱾ ᱟᱨ ᱱᱩᱭᱟᱜ ᱡᱟᱱᱟᱢ ᱟᱹᱛᱩ ᱫᱚ ᱵᱟᱸᱥᱯᱟᱦᱟᱲᱤ, ᱡᱟᱦᱟᱸ ᱡᱷᱟᱲᱜᱨᱟᱢ ᱡᱮᱞᱟ ᱨᱮ᱾ ᱟᱨ ᱱᱩᱭ ᱦᱚᱸ ᱟᱹᱰᱤ ᱠᱟᱹᱴᱤᱡ ᱠᱷᱚᱱ ᱜᱤᱧ ᱩᱨᱩᱢᱮᱭᱟ, ᱜᱤᱫᱽᱨᱟᱹ ᱠᱷᱚᱱ ᱜᱤᱧ ᱩᱨᱩᱢᱮᱭᱟ ᱱᱩᱭ ᱦᱚᱸ᱾ ᱟᱨ ᱚᱱᱟ ᱥᱟᱶᱛᱮ ᱟᱵᱚ ᱱᱚᱣᱟ ᱜᱟᱶᱛᱟ ᱨᱮᱱ ᱜᱮ ᱟᱵᱚ ᱥᱤᱱᱤᱭᱟᱨ, ᱟᱹᱰᱤ ᱥᱤᱱᱤᱭᱟᱨ ᱫᱟᱫᱟ ᱥᱮ ᱥᱤᱱᱤᱭᱟᱨ ᱱᱩᱭ ᱫᱚ ᱜᱚᱢᱠᱮ ᱠᱟᱱᱟᱭ, ᱥᱚᱥᱤᱠᱟᱱᱛᱚ ᱢᱩᱨᱢᱩ, ᱡᱟᱦᱟᱸᱭ ᱫᱚ ᱮᱥᱤᱥᱴᱮᱱᱴ ᱯᱨᱚᱯᱷᱮᱥᱚᱨ, ᱯᱚᱞᱤᱴᱤᱠᱟᱞ ᱥᱟᱭᱮᱱᱥ, ᱞᱟᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮᱱ, ᱚᱸᱰᱮ ᱨᱮᱱ ᱮᱥᱤᱥᱴᱮᱱᱴ ᱯᱨᱚᱯᱷᱮᱥᱚᱨ ᱠᱟᱱ ᱛᱟᱵᱚᱱᱟᱭ᱾ ᱱᱩᱭ ᱦᱚᱸ ᱟᱹᱰᱤ ᱥᱳᱥᱟᱞ ᱮᱠᱴᱤᱵᱷᱤᱴᱤᱡᱽ ᱨᱮ, ᱡᱟᱦᱟᱸ ᱥᱟᱢᱟᱡᱤᱠ ᱠᱟᱹᱢᱤ ᱦᱚᱨᱟ ᱠᱚᱭ ᱠᱟᱹᱢᱤ ᱵᱟᱲᱟᱭᱮᱫᱟ ᱥᱮᱵᱚᱱ ᱧᱮᱞ ᱤᱫᱤᱭᱮ ᱠᱟᱱ ᱜᱮᱭᱟ᱾ ᱱᱩᱭ ᱦᱚᱸ ᱟᱹᱰᱤ ᱥᱤᱱᱤᱭᱟᱨ ᱜᱮᱭᱟ᱾ ᱱᱩᱭ ᱴᱷᱮᱱ ᱠᱷᱚᱱ, ᱱᱩᱭ ᱦᱚᱸ ᱱᱚᱣᱟ ᱛᱮᱦᱮᱧᱟᱜ ᱜᱟᱞᱢᱟᱨᱟᱣ ᱨᱮ ᱥᱮᱞᱮᱫ ᱞᱟᱹᱜᱤᱫ ᱛᱮ ᱥᱮ ᱥᱚᱢᱚᱭ ᱮᱢ ᱠᱟᱫ ᱵᱚᱱᱟ, ᱱᱩᱭ ᱴᱷᱮᱱ ᱦᱚᱸ ᱟᱹᱰᱤ ᱥᱟᱨᱦᱟᱣ ᱛᱟᱦᱮᱸᱭᱮᱱᱟ᱾ ᱚᱱᱟ ᱥᱟᱶᱛᱮ ᱱᱩᱭ ᱡᱳᱥᱮᱯ ᱦᱟᱸᱥᱫᱟ, ᱡᱟᱦᱟᱸᱭ ᱫᱚ ᱮᱥᱤᱥᱴᱮᱱᱴ ᱯᱨᱚᱯᱷᱮᱥᱚᱨ ᱤᱱ ᱦᱤᱥᱴᱨᱤ, ᱡᱟᱦᱟᱸ ᱱᱚᱵᱚᱜᱨᱟᱢ ᱦᱤᱨᱟᱞᱟᱞ ᱯᱟᱞ ᱠᱚᱞᱮᱡᱽ, ᱦᱩᱜᱽᱞᱤ ᱠᱷᱚᱱ, ᱦᱩᱜᱽᱞᱤ ᱨᱮ ᱛᱟᱦᱮᱱᱟᱭ᱾ ᱱᱩᱭ ᱴᱷᱮᱱ ᱠᱷᱚᱱ ᱟᱵᱚᱣᱟᱜ ᱱᱟᱜᱟᱢ, ᱟᱵᱚᱣᱟᱜ ᱡᱟᱦᱟᱸ Background and Results of the Santal Hul, ᱩᱱᱤᱭᱟᱜ ᱡᱟᱦᱟᱸ ᱴᱚᱯᱤᱠ, ᱩᱱᱤ ᱴᱷᱮᱱ ᱠᱷᱚᱱ ᱵᱚᱱ ᱟᱸᱡᱚᱢᱟ᱾ ᱱᱩᱭ ᱦᱚᱸ ᱟᱹᱰᱤ ᱞᱟᱦᱟᱛᱮ ᱱᱩᱭᱟᱜ ᱦᱚᱸ ᱟᱸᱡᱚᱢ ᱵᱟᱲᱟ ᱦᱩᱭ ᱠᱟᱱ ᱜᱮᱭᱟ᱾ ᱟᱨ ᱡᱮᱦᱮᱛᱩ ᱰᱤᱯᱟᱨᱴᱢᱮᱱᱴ ᱦᱚᱸ ᱦᱤᱥᱴᱨᱤ ᱠᱟᱱ ᱛᱟᱭᱟ, ᱱᱩᱭ ᱴᱷᱮᱱ ᱦᱚᱸ ᱟᱹᱰᱤ ᱢᱟᱨᱮᱱᱟᱜ ᱡᱮ ᱦᱩᱞ ᱥᱟᱶᱛᱮ ᱟᱨᱚ ᱰᱤᱴᱮᱞᱥ ᱵᱚᱱ ᱟᱸᱡᱚᱢᱟ᱾ ᱟᱨ ᱥᱟᱶᱛᱮ ᱟᱵᱚᱨᱮᱱ ᱱᱚᱣᱟ ᱜᱟᱶᱛᱟ ᱨᱮᱱ ᱡᱟᱦᱟᱸᱭ ᱥᱮᱠᱨᱮᱴᱟᱨᱤ ᱠᱟᱱ ᱛᱟᱵᱚᱱᱟ, ᱡᱟᱦᱟᱸ West Bengal Santal Professor Association ᱨᱮᱱ ᱰᱚᱠᱴᱚᱨ ᱥᱩᱱᱤᱞ ᱠᱩᱢᱟᱨ ᱵᱟᱥᱠᱮ, ᱱᱩᱭ ᱜᱚᱢᱠᱮ ᱦᱚᱸ ᱟᱹᱰᱤ ᱥᱤᱱᱤᱭᱟᱨ ᱜᱚᱢᱠᱮ ᱠᱟᱱ ᱜᱮᱭᱟᱭ᱾ ᱱᱩᱭ ᱜᱚᱢᱠᱮ ᱫᱚ ᱮᱭᱟᱨ ᱯᱷᱳᱨᱥ ᱨᱮᱦᱚᱸᱭ ᱠᱟᱹᱢᱤ ᱟᱠᱟᱫ ᱜᱮᱭᱟ᱾ ᱟᱨ ᱱᱤᱛᱚᱜ ᱫᱚ ᱵᱟᱦᱟᱞ ᱢᱮᱱᱟᱭᱟ ᱮᱥᱤᱥᱴᱮᱱᱴ ᱯᱨᱚᱯᱷᱮᱥᱚᱨ ᱤᱱ ᱮᱰᱩᱠᱮᱥᱚᱱ, ᱡᱟᱦᱟᱸ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱠᱳᱞᱠᱟᱛᱟ ᱨᱮ᱾ ᱱᱩᱭ ᱴᱷᱮᱱ ᱦᱚᱸ ᱡᱟᱦᱟᱸ ᱟᱭᱟᱜ ᱠᱤᱱᱳᱴ ᱮᱰᱨᱮᱥ ᱮᱢᱟ ᱵᱚᱱᱟᱭ, ᱵᱚᱱ ᱟᱸᱡᱚᱢ ᱧᱟᱢᱟ᱾ ᱟᱨ ᱚᱱᱟ ᱥᱟᱶᱛᱮ ᱱᱩᱠᱤᱱ ᱡᱟᱦᱟᱸᱭ ᱮᱝᱠᱚᱨ ᱥᱮ ᱥᱚᱧᱪᱟᱞᱚᱠ, ᱥᱚᱧᱪᱟᱞᱤᱠᱟ ᱟᱨᱠᱤ ᱵᱟᱨ ᱦᱚᱲ ᱢᱮᱱᱟᱜ ᱠᱤᱱᱟᱹ, ᱫᱩᱞᱟᱹᱞᱤ ᱥᱚᱨᱮᱱ ᱟᱨ ᱢᱟᱹᱭ ᱥᱟᱢᱚᱞᱤ ᱢᱟᱹᱡᱷᱤ, ᱱᱩᱠᱤᱱ ᱦᱚᱸ ᱥᱟᱹᱜᱩᱱ ᱫᱟᱨᱟᱢ᱾ ᱟᱨ ᱥᱟᱶᱛᱮ ᱟᱵᱚᱨᱮᱱ ᱡᱟᱦᱟᱸ ᱱᱚᱣᱟ ᱜᱟᱶᱛᱟ ᱨᱮᱱ ᱡᱟᱦᱟᱸᱭ ᱯᱨᱮᱥᱤᱰᱮᱱᱴ ᱥᱨᱤᱯᱚᱛᱤ ᱴᱩᱰᱩ, ᱱᱩᱭ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱮᱥᱤᱥᱴᱮᱱᱴ ᱯᱨᱚᱯᱷᱮᱥᱚᱨ ᱥᱟᱱᱛᱟᱞᱤ ᱰᱤᱯᱟᱨᱴᱢᱮᱱᱴ ᱨᱮᱱ ᱜᱚᱢᱠᱮ ᱠᱟᱱᱟᱭ ᱱᱩᱭ ᱦᱚᱸ᱾ ᱱᱩᱭ ᱴᱷᱮᱱ ᱠᱷᱚᱱ ᱦᱚᱸ ᱫᱟᱢᱟᱱ ᱠᱟᱛᱷᱟ ᱵᱚᱱ ᱟᱸᱡᱚᱢ ᱧᱟᱢᱟ᱾ ᱟᱨ ᱥᱟᱶᱛᱮ ᱱᱚᱣᱟ ᱜᱩᱜᱩᱞ ᱢᱤᱴ ᱨᱮ ᱡᱟᱦᱟᱸ ᱛᱤᱱᱟᱹᱜ ᱵᱚᱱ ᱥᱮᱴᱮᱨ ᱟᱠᱟᱱᱟ, ᱥᱟᱱᱟᱢ ᱜᱚᱢᱠᱮ ᱠᱚ ᱴᱷᱮᱱ ᱜᱮ ᱤᱧᱟᱹᱜ ᱥᱟᱹᱜᱩᱱ ᱫᱟᱨᱟᱢ ᱛᱟᱦᱮᱸᱭᱮᱱᱟ ᱱᱚᱣᱟ ᱜᱟᱶᱛᱟ ᱯᱟᱦᱴᱟ ᱠᱷᱚᱱ᱾ ᱟᱨ ᱥᱟᱶᱛᱮ ᱛᱮᱦᱮᱧᱟᱜ ᱦᱩᱞ ᱡᱚᱦᱟᱨ ᱛᱟᱦᱮᱸᱭᱮᱱᱟ᱾ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱰᱚᱠᱴᱚᱨ ᱱᱤᱨᱢᱚᱞ ᱠᱩᱢᱟᱨ ᱴᱩᱰᱩ ᱜᱚᱢᱠᱮ᱾ ᱟᱡᱟᱜ ᱫᱟᱢᱟᱱ ᱠᱟᱛᱷᱟ ᱟᱵᱚ ᱥᱟᱢᱟᱝ ᱨᱮ ᱟᱹᱰᱤ ᱢᱚᱡᱮ ᱞᱟᱹᱭ ᱟᱸᱡᱚᱢᱟᱫ ᱵᱚᱱᱟ᱾ ᱱᱤᱭᱟᱹ ᱛᱟᱭᱱᱚᱢ ᱱᱚᱣᱟ ᱟᱠᱷᱲᱟ ᱨᱮ ᱫᱩ ᱫᱮᱞᱟᱭ ᱠᱟᱹᱱᱟᱹᱧ ᱥᱮ ᱠᱤᱱᱳᱴ ᱥᱯᱤᱪ ᱵᱟᱵᱚᱛ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱮᱥᱳᱥᱤᱭᱮᱥᱚᱱ ᱨᱤᱱ ᱥᱮᱠᱨᱮᱴᱟᱨᱤ ᱢᱟᱱᱚᱛᱟᱱ ᱰᱚᱠᱴᱚᱨ ᱥᱩᱱᱤᱞ ᱠᱩᱢᱟᱨ ᱵᱟᱥᱠᱮ ᱜᱚᱢᱠᱮ᱾ ᱵᱟᱥᱠᱮ ᱜᱚᱢᱠᱮ ᱫᱚ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮᱱ ᱮᱰᱩᱠᱮᱥᱚᱱ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱠᱟᱹᱢᱤ ᱠᱟᱱᱟᱭ᱾ ᱢᱟ ᱮᱱᱠᱷᱟᱱ ᱢᱟᱱᱚᱛᱟᱱ ᱰᱚᱠᱴᱚᱨ ᱥᱩᱱᱤᱞ ᱠᱩᱢᱟᱨ ᱵᱟᱥᱠᱮ ᱜᱚᱢᱠᱮ᱾ ᱢᱟᱱᱚᱛᱟᱱ President, Vice President, West Bengal Santal Professor Association ᱠᱷᱚᱱ, ᱟᱨ ᱱᱤᱭᱟᱹ ᱜᱩᱜᱚᱞ ᱢᱤᱴ ᱨᱮᱱ ᱥᱮᱴᱮᱨ ᱟᱠᱟᱱ ᱡᱷᱚᱛᱚ ᱢᱟᱪᱮᱫ ᱜᱚᱢᱠᱮ ᱠᱚ, ᱚᱱᱚᱞᱤᱭᱟᱹ ᱠᱚ ᱮᱵᱚᱝ ᱡᱟᱦᱟᱸᱭ ᱟᱵᱚᱨᱮᱱ ᱢᱮᱢᱵᱟᱨ ᱠᱚ, ᱡᱷᱚᱛᱚ ᱠᱚᱜᱮ ᱥᱟᱹᱜᱩᱱ ᱫᱟᱨᱟᱢ ᱮᱵᱚᱝ ᱦᱩᱞ ᱥᱟᱭ ᱡᱚᱦᱟᱨ᱾ ᱤᱧ ᱱᱤᱭᱟᱹ ᱜᱮᱡᱮᱴ ᱥᱚᱢᱵᱚᱱᱫᱷᱮ ᱩᱱᱟᱹᱜ ᱫᱚ ᱦᱚᱭᱛᱳ ᱟᱭᱰᱤᱭᱟ ᱵᱟᱹᱱᱩᱜ ᱛᱮ, ᱟᱭᱰᱤᱭᱟ ᱵᱟᱹᱱᱩᱜ ᱛᱮ ᱵᱟᱹᱧ ᱥᱮᱴ ᱫᱟᱲᱮᱭᱟᱜ ᱠᱟᱱᱟ, ᱚᱱᱟᱛᱮ ᱦᱚᱭᱛᱳ ᱵᱟᱹᱧ ᱨᱚᱲ ᱫᱟᱲᱮᱭᱟᱯᱮ ᱠᱟᱱᱟ ᱴᱷᱤᱠ ᱢᱚᱛᱚ, ᱢᱟᱱᱮ ᱚᱰᱤᱭᱳ ᱵᱷᱤᱰᱤᱭᱳ ᱯᱨᱚᱵᱞᱮᱢ ᱦᱚᱭᱛᱳ ᱦᱩᱭᱩᱜ ᱠᱟᱱᱟ, ᱠᱤᱝᱵᱟ ᱤᱧ ᱜᱮ ᱵᱟᱹᱧ ᱥᱮᱴ ᱫᱟᱲᱮᱭᱟᱜ ᱠᱟᱱᱟ, ᱚᱱᱟ ᱛᱮᱜᱮ ᱢᱩᱥᱠᱤᱞᱚᱜ ᱠᱟᱱᱟ᱾ ᱵᱟᱱᱟᱨ ᱰᱮᱥᱠᱴᱚᱯ ᱦᱚᱸᱧ ᱚᱱ ᱠᱟᱹᱫᱟᱹᱧ ᱟᱨ ᱤᱭᱟᱹ ᱦᱚᱸᱧ ᱚᱱ ᱠᱟᱹᱫᱟᱹᱧ, ᱚᱱᱟᱛᱮ ᱢᱩᱥᱠᱤᱞᱚᱜ ᱠᱟᱱᱟ, ᱚᱠᱟᱴᱟᱜ ᱛᱮᱧ ᱤᱭᱟᱹᱭ ᱚᱠᱟᱴᱟᱜ ᱛᱮ ᱵᱷᱟᱜᱮ ᱵᱟᱝ ᱦᱩᱭᱩᱜ ᱠᱟᱱᱟ᱾ ᱟᱫᱚ ᱚᱱᱛᱚᱛᱚ ᱟᱸᱡᱚᱢ ᱯᱮ, ᱛᱟᱦᱞᱮ ᱦᱩᱭᱩᱜᱼᱟ᱾ ᱮᱠᱪᱩᱭᱮᱞᱤ ᱱᱤᱭᱟᱹ ᱦᱩᱞ ᱢᱟᱦᱟ ᱥᱚᱢᱵᱚᱱᱫᱷᱮ ᱡᱚᱠᱷᱚᱱ ᱵᱚᱱ ᱢᱮᱱ ᱟᱵᱚᱱ, ᱦᱩᱞ ᱢᱟᱦᱟ, ᱤᱧ ᱮᱠᱪᱩᱭᱮᱞᱤ ᱡᱟᱦᱟᱸ ᱡᱷᱚᱛᱚ ᱟᱵᱚᱨᱮᱱ ᱡᱟᱦᱟᱸᱭ ᱢᱮᱱᱟᱜ ᱠᱚᱣᱟ ᱥᱯᱤᱠᱟᱨ ᱠᱚ, ᱩᱱᱠᱩ ᱠᱚ ᱡᱷᱚᱛᱚ ᱠᱚ ᱢᱮᱱᱟ ᱠᱚ, ᱩᱱᱤ ᱥᱤᱜᱱᱤᱯᱷᱤᱠᱮᱱᱥ ᱠᱚ ᱢᱮᱱᱟ, ᱦᱩᱞ ᱥᱚᱢᱵᱚᱱᱫᱷᱮ ᱠᱚ ᱢᱮᱱᱟ, ᱡᱷᱚᱛᱚ ᱠᱤᱪᱷᱩ ᱴᱷᱤᱠ ᱜᱮᱭᱟ᱾ ᱤᱧ ᱵᱟᱨᱭᱟ ᱠᱤᱪᱷᱩ ᱠᱟᱛᱷᱟᱭ ᱚᱞᱟᱹᱧ, ᱢᱟᱱᱮ ᱤᱧ ᱡᱚᱫᱤᱭᱳ ᱦᱤᱥᱴᱨᱤ ᱨᱤᱱᱤᱡ ᱪᱷᱟᱛᱨᱚ ᱵᱟᱝ ᱠᱟᱹᱱᱟᱹᱧ, ᱛᱚᱵᱩ ᱦᱤᱥᱴᱨᱤ ᱦᱤᱥᱟᱹᱵ ᱛᱮ ᱠᱨᱳᱱᱳᱞᱚᱡᱤᱠᱮᱞᱤ ᱚᱱᱟ ᱡᱮ ᱦᱤᱥᱴᱨᱤ, ᱢᱟᱱᱮ ᱦᱩᱞ ᱡᱮ 30 ᱡᱩᱱ 1855 ᱨᱮ ᱦᱩᱭ ᱠᱟᱱᱟ, ᱚᱱᱟ 100 ᱵᱚᱪᱷᱚᱨ ᱞᱟᱦᱟ, 100 ᱵᱚᱪᱷᱚᱨ ᱯᱚᱨᱮ ᱨᱮᱱᱟᱜ ᱡᱮ ᱜᱷᱚᱴᱚᱱᱟ ᱠᱚ ᱦᱩᱭ ᱠᱟᱱᱟ, ᱚᱱᱟ ᱠᱤᱪᱷᱩ ᱨᱮ ᱛᱩᱞᱟᱹ ᱫᱷᱚᱨᱟᱧ ᱪᱮᱥᱴᱟᱭᱟ᱾ ᱮᱭ ᱡᱚᱱᱱᱚᱧ ᱪᱮᱥᱴᱟᱭᱟ ᱡᱮ ᱟᱵᱚ ᱛᱟᱦᱞᱮ ᱵᱩᱡᱽ ᱟᱵᱚᱱ ᱚᱱᱟ ᱨᱮᱱᱟᱜ ᱞᱟᱦᱟ ᱨᱮᱱᱟᱜ ᱪᱮᱫ ᱦᱚᱛᱮ ᱛᱮ ᱦᱩᱞ ᱢᱟᱦᱟ ᱟᱨᱟᱢᱵᱷᱚᱭᱮᱱᱟ ᱮᱵᱚᱝ ᱪᱮᱫ ᱦᱚᱛᱮ ᱚᱱᱟ ᱨᱮᱱᱟᱜ ᱠᱚᱱᱥᱤᱠᱩᱭᱮᱱᱥ ᱪᱮᱫ ᱦᱩᱭᱩᱜ ᱠᱟᱱᱟ, ᱟᱯᱷᱴᱟᱨ ᱤᱯᱷᱮᱠᱴ ᱪᱮᱫ ᱦᱩᱭ ᱠᱟᱱᱟ, ᱚᱱᱟ ᱠᱚ ᱯᱚᱨ ᱯᱚᱨ ᱦᱤᱥᱟᱹᱵ ᱛᱮᱧ ᱢᱮᱱ ᱨᱮᱱᱟᱜ ᱪᱮᱥᱴᱟᱭᱟ᱾ ᱮᱵᱟᱨ ᱵᱟᱠᱤ ᱡᱚᱠᱷᱚᱱ ᱮᱱᱟᱞᱤᱥᱤᱥ ᱟᱯᱮ, ᱟᱯᱮ ᱮᱱᱟᱞᱤᱥᱤᱥ ᱯᱮ, ᱵᱟ ᱤᱧ ᱦᱚᱸ ᱮᱱᱟᱞᱤᱥᱤᱥ ᱨᱮᱱᱟᱜ ᱪᱮᱥᱴᱟᱭᱟ᱾ ᱡᱚᱠᱷᱚᱱ ᱠᱩᱠᱞᱤ ᱯᱮ ᱫᱚᱦᱚᱭᱟ ᱯᱮ, ᱩᱱ ᱥᱚᱢᱚᱭ ᱯᱮ ᱠᱩᱞᱤᱧᱟ ᱯᱮ, ᱤᱧ ᱢᱮᱛᱟ ᱯᱮ᱾ ᱫᱮᱠᱷᱚ ᱡᱮ ᱦᱩᱞ ᱢᱟᱦᱟ ᱞᱟᱹᱜᱤᱫ ᱛᱚ, ᱦᱩᱞ ᱢᱟᱦᱟ ᱛᱚ ᱯᱚᱨᱮ ᱦᱤᱡᱩᱜ ᱠᱟᱹᱱᱟᱹᱧ᱾ ᱛᱟᱨᱯᱚᱨ ᱟᱵᱚᱣᱟᱜ ᱡᱟᱦᱟᱸ, ᱵᱤᱥᱮᱥ ᱠᱚᱨᱮ ᱟᱵᱚ ᱥᱟᱱᱛᱟᱲ ᱠᱚᱢᱤᱭᱩᱱᱤᱴᱤ ᱠᱚ, ᱦᱚᱲ ᱠᱚᱢᱤᱭᱩᱱᱤᱴᱤ ᱠᱚ, ᱟᱹᱫᱤᱵᱟᱹᱥᱤ ᱠᱚᱢᱤᱭᱩᱱᱤᱴᱤ ᱨᱮᱱ ᱯᱳᱭᱞᱳ ᱡᱟᱦᱟᱸᱭ 1784 ᱨᱮ ᱢᱟᱱᱚᱛᱟᱱ ᱛᱤᱞᱠᱟ ᱢᱟᱹᱡᱷᱤ ᱢᱚᱦᱟᱥᱚᱭ, ᱩᱱᱤ ᱮᱠᱢᱟᱛᱨᱚ ᱦᱩᱭ ᱞᱮᱱᱟᱭ ᱡᱟᱦᱟᱸᱭ ᱵᱨᱤᱴᱤᱥ ᱥᱟᱥᱚᱱ ᱥᱚᱢᱵᱚᱱᱫᱷᱮ ᱩᱱᱠᱩ ᱚᱛᱛᱟᱪᱟᱨ, ᱩᱱᱠᱩᱣᱟᱜ ᱡᱟᱦᱟᱸ ᱪᱮᱫ ᱤᱱᱠᱨᱳᱪᱢᱮᱱᱴ ᱚᱯᱷ ᱞᱮᱱᱰ ᱵᱟ ᱜᱨᱮᱵᱤᱝ ᱚᱯᱷ the resources, ᱚᱱᱟ ᱠᱚ ᱪᱮᱛᱟᱱ ᱨᱮ ᱩᱱᱤ ᱯᱳᱭᱞᱳ ᱮᱠᱢᱟᱛᱨᱚ ᱟᱵᱚ ᱥᱟᱱᱛᱟᱲᱤ ᱦᱚᱲ ᱡᱟᱦᱟᱸᱭ ᱛᱤᱞᱠᱟᱹ ᱢᱟᱹᱡᱷᱤ, ᱩᱱᱤ ᱮᱠᱫᱚᱢ 1784 ᱨᱮ ᱩᱱᱤ ᱟᱨᱟᱢᱵᱚ ᱞᱮᱫᱟᱭ᱾ ᱚᱱᱟ ᱯᱚᱨ, ᱢᱟᱱᱮ, ᱚᱱᱟ ᱞᱟᱦᱟ ᱠᱷᱚᱱ ᱜᱮ ᱡᱮ, ᱠᱟᱨᱚᱱ ᱤᱝᱨᱮᱡᱽ ᱡᱚᱠᱷᱚᱱ ᱠᱚ ᱦᱮᱡ ᱠᱟᱱᱟ ᱟᱵᱚ ᱫᱮᱥ ᱨᱮ, ᱩᱱᱠᱩ ᱛᱚ ᱮᱢᱱᱤ ᱛᱚ ᱵᱟᱝ ᱠᱚ ᱦᱮᱡ ᱠᱟᱱᱟ, ᱩᱱᱠᱩ ᱫᱚ ᱴᱨᱮᱰ ᱞᱟᱹᱜᱤᱫ ᱠᱚ ᱦᱮᱡ ᱠᱟᱱᱟ, ᱵᱮᱵᱥᱟ ᱞᱟᱹᱜᱤᱫ ᱠᱚ ᱦᱮᱡ ᱠᱟᱱᱟ᱾ ᱟᱵᱚ ᱫᱤᱥᱚᱢ ᱥᱳᱥᱚᱱ ᱠᱟᱛᱮ ᱯᱚᱭᱥᱟ ᱠᱚᱲᱤ ᱡᱚᱛᱚ ᱞᱩᱴ ᱠᱟᱛᱮ ᱤᱫᱤᱭᱟᱠᱚ᱾ ᱩᱱᱠᱩᱣᱟᱜ ᱢᱮᱱ ᱩᱫᱽᱫᱮᱥᱥᱚ ᱚᱱᱟ᱾ ᱮᱵᱚᱝ ᱛᱟᱨ ᱢᱚᱫᱽᱫᱷᱮ ᱨᱟᱡᱚᱛᱛᱚᱭ ᱫᱟᱠᱚ, ᱱᱚᱰᱮᱱᱟᱜ ᱜᱚᱫᱤ ᱠᱚ ᱫᱚᱠᱷᱚᱞ ᱠᱟᱛᱮ, ᱮᱵᱚᱝ ᱪᱤᱠᱟᱹ ᱛᱮᱠᱚ ᱫᱚᱠᱷᱚᱞᱟ, ᱪᱤᱠᱟᱹ ᱛᱮᱠᱚ ᱤᱭᱟᱹ ᱠᱚ, ᱚᱱᱟ ᱦᱤᱥᱟᱹᱵ ᱛᱮᱠᱚ ᱱᱚᱰᱮᱱᱟᱜ ᱡᱷᱚᱛᱚ ᱠᱤᱪᱷᱩ ᱠᱚ ᱦᱟᱛᱟᱣᱟ᱾ ᱚᱱᱟ ᱯᱚᱨᱮ ᱡᱚᱠᱷᱚᱱ ᱡᱮ ᱤᱱᱥᱤᱰᱮᱱᱴ ᱦᱩᱭᱱᱟ, 1784 ᱯᱚᱨ, 1793, ᱡᱮ Permanent Settlement Act, Permanent Settlement Act ᱡᱟᱦᱟᱸ 1793, ᱡᱟᱦᱟᱸ ᱥᱛᱷᱟᱭᱤ ᱵᱚᱱᱫᱳᱵᱚᱥᱛᱚ ᱡᱮᱴᱟ ᱢᱮᱱ ᱫᱟᱠᱚ, ᱚᱱᱟ ᱢᱮᱱ ᱠᱚᱨᱱᱳᱣᱟᱞᱤᱥ ᱡᱟᱦᱟᱸᱭ ᱡᱚᱠᱷᱚᱱ ᱠᱚᱨᱟᱣ ᱠᱟᱫᱟᱭ, ᱚᱱᱟ ᱢᱮᱱ ᱤᱭᱟᱹ ᱦᱩᱭᱩᱜ ᱠᱟᱱᱟ ᱡᱟᱦᱟᱸ ᱥᱳᱥᱚᱱ ᱱᱤᱛᱤ ᱜᱮ, ᱠᱤᱱᱛᱩ ᱥᱳᱥᱚᱱ ᱱᱤᱛᱤ ᱤᱝᱨᱮᱡᱽ ᱫᱚ ᱰᱟᱭᱨᱮᱠᱴ ᱵᱟᱝ ᱠᱚ ᱥᱳᱥᱚᱱ ᱟᱠᱚ, ᱡᱚᱢᱤᱫᱟᱨ, ᱛᱟᱞᱩᱠᱫᱟᱨ, ᱥᱟᱦᱩᱠᱟᱨ, ᱱᱚᱰᱮᱱ ᱠᱚ ᱡᱟᱦᱟᱸ ᱠᱚ ᱢᱮᱱᱟᱜ ᱠᱚᱣᱟ, ᱩᱱᱠᱩ ᱠᱚ ᱠᱤᱪᱷᱩ ᱠᱚ ᱮᱢᱟ ᱠᱚ, ᱪᱮᱫ ᱞᱮᱠᱟ ᱠᱚ ᱥᱤᱥᱴᱮᱢ ᱠᱟᱱᱟ ᱡᱮ ᱯᱟᱨᱢᱟᱱᱮᱱᱴ ᱥᱮᱴᱮᱞᱢᱮᱱᱴ ᱮᱠᱴ ᱨᱮ, ᱡᱮ ᱩᱱᱠᱩ ᱪᱮᱫ ᱠᱚ ᱢᱮᱛᱟ ᱠᱚ ᱠᱟᱱᱟ, ᱦᱮᱨᱤᱰᱤᱴᱤ ᱞᱮᱱᱰᱞᱚᱨᱰ᱾ ᱦᱮᱨᱤᱰᱤᱴᱤ ᱞᱮᱱᱰᱞᱚᱨᱰ ᱢᱟᱱᱮ ᱩᱱᱠᱩ ᱠᱤᱪᱷᱩ ᱮᱢᱟ ᱠᱚ ᱠᱟᱱᱟ ᱠᱚ ᱢᱤᱫᱴᱟᱝ ᱞᱮᱱᱰ ᱳᱱᱟᱨᱥᱤᱯ, ᱮᱵᱚᱝ ᱚᱱᱟ ᱠᱷᱚᱱ ᱠᱚ ᱩᱱᱠᱩ ᱠᱚ ᱡᱟᱦᱟᱸ ᱨᱮᱵᱷᱤᱱᱤᱭᱩ ᱠᱚ ᱠᱟᱞᱮᱠᱴ ᱮᱫᱟ ᱯᱤᱡᱮᱱᱴ ᱠᱷᱚᱱ ᱵᱟ ᱟᱵᱚ ᱡᱟᱦᱟᱸᱭ ᱠᱚ ᱠᱟᱹᱢᱤᱭᱟᱠᱚ ᱩᱱᱠᱩ ᱴᱷᱮᱱ ᱠᱷᱚᱱ ᱴᱮᱠᱥ ᱠᱚ ᱨᱮᱵᱷᱤᱱᱤᱭᱩ ᱠᱚ ᱟᱹᱫᱟᱹᱭᱟ, ᱮᱵᱚᱝ ᱡᱩᱫᱤ ᱵᱟᱝ ᱠᱚ ᱟᱹᱫᱟᱹᱭ ᱫᱟᱲᱮᱭᱟᱜ, ᱡᱚᱛᱚ ᱠᱚ ᱟᱹᱫᱟᱹᱭᱟᱠᱚ, ᱛᱚᱛᱚ ᱩᱱᱠᱩ ᱤᱭᱟᱹ ᱪᱮᱛᱟᱱ ᱨᱮᱠᱚ, ᱤᱝᱨᱮᱡᱽ ᱠᱚ, ᱤᱥᱴ ᱤᱱᱰᱤᱭᱟ ᱠᱳᱢᱯᱟᱱᱤ ᱠᱚ ᱮᱢᱟ ᱠᱚᱣᱟ᱾ ᱮᱵᱚᱝ ᱚᱱᱟ ᱮᱢ ᱯᱚᱨ ᱡᱩᱫᱤ ᱡᱟᱦᱟᱸᱭ ᱵᱟᱝ ᱠᱚ ᱮᱢ ᱫᱟᱲᱮᱭᱟᱜ ᱠᱷᱟᱱ, ᱠᱳᱱᱳ ᱯᱤᱡᱮᱱᱴ ᱵᱟᱝ ᱠᱚ ᱮᱢ ᱫᱟᱲᱮᱭᱟᱜ ᱠᱟᱱ, ᱠᱳᱱᱳ ᱠᱨᱤᱥᱚᱠ ᱵᱟ ᱡᱟᱦᱟᱸᱭ ᱯᱨᱚᱡᱟ ᱡᱟᱛᱮ ᱵᱟᱝ ᱠᱚ ᱮᱢ ᱫᱟᱲᱮᱭᱟᱜ ᱠᱟᱱ, ᱩᱱᱠᱩᱣᱟᱜ ᱡᱚᱢᱤ ᱠᱚ ᱦᱚᱲᱚᱯ ᱟᱠᱚ᱾ ᱚᱱᱟ ᱢᱤᱫᱴᱟᱝ ᱚᱱᱱᱚ ᱫᱷᱚᱨᱚᱱᱮᱨ ᱥᱳᱥᱚᱱ᱾ ᱮᱵᱚᱝ ᱱᱤᱭᱟᱹ ᱨᱮᱱᱟᱜ ᱯᱟᱨᱢᱟᱱᱮᱱᱴ ᱥᱮᱴᱮᱞᱢᱮᱱᱴ ᱮᱠᱴ ᱨᱮᱱᱟᱜ ᱢᱤᱫᱴᱟᱝ ᱜᱮ ᱡᱟᱦᱟᱸ ᱩᱱᱠᱩ ᱢᱮᱱ ᱤᱭᱟᱹ ᱡᱚᱢᱤᱫᱟᱨ ᱥᱟᱣᱫᱟᱨ ᱩᱱᱠᱩ ᱠᱚ ᱯᱷᱟᱭᱫᱟ ᱠᱚ ᱮᱢᱟ ᱠᱚᱣᱟ, ᱡᱟᱦᱟᱸᱭ ᱯᱨᱚᱡᱟ ᱠᱚ ᱩᱱᱠᱩ ᱠᱤᱱᱛᱩ ᱵᱟᱝ ᱠᱚ ᱮᱢᱟ ᱠᱚᱣᱟ᱾ ᱱᱮᱠᱥᱴ ᱡᱟᱦᱟᱸ ᱤᱭᱟᱹᱭᱮᱱᱟ ᱡᱮ 1822, 1822 ᱠᱷᱨᱤᱥᱴᱟᱵᱫᱮ ᱵᱮᱝᱜᱚᱞ ᱴᱮᱱᱮᱱᱥᱤ ᱮᱠᱴ, ᱵᱮᱝᱜᱚᱞ ᱴᱮᱱᱮᱱᱥᱤ ᱮᱠᱴ ᱥᱮᱭ ᱚᱱᱟ ᱢᱤᱫᱴᱟᱝ ᱯᱨᱚᱵᱷᱤᱥᱚᱱ ᱠᱚ ᱮᱢ ᱠᱮᱫᱟ ᱠᱚ ᱡᱮ ᱤᱭᱟᱹ ᱞᱟᱹᱜᱤᱫ ᱮᱢ ᱠᱮᱫᱟ ᱠᱚ ᱡᱮ ᱡᱟᱦᱟᱸᱭ ᱪᱟᱹᱥᱤ ᱵᱟ ᱯᱨᱚᱡᱟ ᱩᱱᱠᱩ ᱛᱚᱛᱚ ᱫᱤᱱ ᱯᱚᱨᱡᱚᱱᱛᱚ ᱟᱠᱚᱣᱟᱜ ᱡᱚᱢᱤ ᱨᱮᱱᱟᱜ ᱥᱚᱛᱛᱚ ᱠᱚ ᱧᱟᱢᱟ ᱠᱚ, ᱡᱚᱛᱚ ᱫᱤᱱ ᱯᱚᱨᱡᱚᱱᱛᱚ ᱴᱮᱠᱥ ᱠᱚ ᱮᱢᱟ᱾ ᱡᱩᱫᱤ ᱴᱮᱠᱥ ᱵᱟᱝ ᱠᱚ ᱮᱢ ᱫᱟᱲᱮᱭᱟᱜ ᱠᱷᱟᱱ, ᱠᱳᱱᱳ ᱨᱚᱠᱚᱢ ᱨᱮᱵᱷᱮᱱᱤᱭᱩ ᱵᱟᱝ ᱠᱚ ᱮᱢ ᱫᱟᱲᱮᱭᱟᱜ ᱠᱟᱱ ᱡᱚᱢᱤ ᱨᱮᱱᱟᱜ, ᱛᱟᱦᱚᱞᱮ ᱠᱤᱱᱛᱩ ᱚᱱᱟ ᱫᱚᱠᱷᱚᱞ ᱟᱠᱚ᱾ ᱫᱚᱠᱷᱚᱞ ᱟᱠᱚ ᱚᱠᱚᱭ? ᱤᱥᱴ ᱤᱱᱰᱤᱭᱟ ᱠᱳᱢᱯᱟᱱᱤ ᱠᱚ ᱫᱚᱠᱷᱚᱞ ᱟᱠᱚ᱾ ᱛᱟᱨ ᱢᱟᱱᱮ ᱠᱤ ᱞᱳᱠᱟᱞ ᱡᱟᱦᱟᱸᱭ ᱩᱱᱠᱩ ᱯᱨᱚᱡᱟ ᱡᱟᱦᱟᱸᱭ ᱤᱭᱟᱹ ᱢᱮᱱᱟᱜ ᱠᱚᱣᱟ, ᱞᱮᱱᱰᱞᱚᱨᱰ ᱢᱮᱱᱟᱜ ᱠᱚᱣᱟ, ᱡᱚᱢᱤᱫᱟᱨ, ᱥᱟᱦᱩᱠᱟᱨ, ᱢᱚᱦᱟᱡᱚᱱ, ᱩᱱᱠᱩ ᱠᱚ ᱫᱚᱠᱷᱚᱞ ᱟᱠᱚ, ᱫᱚᱠᱷᱚᱞ ᱠᱚ ᱦᱟᱛᱟᱣ ᱟᱠᱚ᱾ ᱛᱟᱨ ᱢᱟᱱᱮ ᱪᱮᱫ? ᱩᱱᱠᱩ ᱴᱮᱠᱥ ᱠᱚ ᱵᱟᱲᱦᱟᱣ ᱟᱠᱚ, ᱠᱚᱢᱟᱣ ᱟᱠᱚ, ᱚᱱᱟ ᱫᱚ ᱯᱚᱨᱮᱨ ᱵᱮᱯᱟᱨ, ᱵᱟᱲᱦᱟᱣ ᱤᱫᱤᱭᱟᱠᱚ, ᱠᱚᱢ ᱛᱮᱠᱚ ᱵᱟᱝ ᱠᱚ ᱠᱚᱢᱟ᱾ ᱩᱱᱠᱩ ᱡᱚᱛᱚ ᱠᱚ ᱵᱟᱲᱦᱟᱣ ᱟᱠᱚ, ᱯᱨᱚᱡᱟ ᱵᱟᱭ ᱮᱢ ᱫᱟᱲᱮᱭᱟᱜᱼᱟ, ᱥᱩᱛᱚᱨᱟᱝ ᱚᱱᱟ ᱡᱚᱢᱤ ᱠᱚᱛᱚ ᱠᱚ ᱜᱨᱮᱵᱤᱝ ᱟᱠᱚ, ᱮᱱᱠᱨᱳᱪᱢᱮᱱᱴ ᱟᱠᱚ, ᱚᱱᱟ ᱦᱤᱥᱟᱹᱵ ᱛᱮᱠᱚ ᱤᱭᱟᱹ ᱠᱚ᱾ ᱛᱟᱨᱯᱚᱨ ᱚᱱᱟ ᱤᱭᱟᱹ ᱯᱚᱨᱮ ᱟᱨ ᱢᱤᱫᱴᱟᱝ ᱡᱮ ᱜᱷᱚᱴᱚᱱᱟ, 1832, 1832 ᱠᱷᱨᱤᱥᱴᱟᱵᱫᱮ, ᱡᱚᱠᱷᱚᱱ ᱤᱥᱴ ᱤᱱᱰᱤᱭᱟ ᱠᱳᱢᱯᱟᱱᱤ ᱱᱤᱭᱟᱹ ᱧᱮᱞ ᱠᱮᱫᱟᱭ ᱡᱮ ᱠᱤᱪᱷᱩ ᱫᱷᱤᱨᱮ ᱫᱷᱤᱨᱮ ᱯᱨᱚᱡᱟদের ᱢᱚᱫᱽᱫᱷᱮ ᱮᱠᱴᱩ ᱚᱥᱚᱱᱛᱳᱥ ᱦᱩᱭᱩᱜ ᱠᱟᱱᱟ, ᱵᱤᱥᱮᱥ ᱠᱚᱨᱮ ᱩᱱᱠᱩ, ᱩᱱ ᱥᱚᱢᱚᱭ ᱢᱤᱫᱴᱟᱝ ᱜᱷᱚᱴᱚᱱᱟ ᱦᱩᱭᱱᱟ ᱡᱮ ᱟᱵᱚ ᱡᱟᱦᱟᱸ ᱥᱟᱱᱛᱟᱞ, ᱵᱤᱥᱮᱥ ᱠᱚᱨᱮ ᱟᱹᱫᱤᱵᱟᱹᱥᱤ ᱜᱨᱩᱯ ᱠᱚ ᱢᱮᱱᱟᱜ ᱠᱚᱣᱟ, ᱛᱟᱨ ᱢᱚᱫᱽᱫᱷᱮ ᱯᱨᱚᱢᱤᱱᱮᱱᱴ ᱦᱩᱭᱩᱜ ᱠᱟᱱᱟ ᱟᱵᱚ ᱥᱟᱱᱛᱟᱞ ᱦᱚᱲ ᱦᱚᱯᱚᱱ ᱠᱚ ᱡᱷᱚᱛᱚ, ᱩᱱᱠᱩ ᱧᱮᱞᱮᱫ ᱠᱚᱣᱟ ᱠᱚ, ᱱᱩᱠᱩ ᱫᱚ ᱠᱷᱩᱵ ᱠᱚᱨᱢᱚᱴᱷ ᱜᱮᱭᱟ ᱠᱚ, ᱠᱟᱹᱢᱤᱭᱟᱠᱚ, ᱠᱳᱱᱳ ᱵᱚᱛᱚᱨ ᱵᱟᱹᱱᱩᱜ ᱛᱟᱠᱚᱣᱟ, ᱪᱮᱫ ᱵᱟᱹᱱᱩᱜ ᱛᱟᱠᱚᱣᱟ, ᱡᱟᱦᱟᱱ ᱠᱟᱹᱢᱤ ᱠᱚ ᱱᱤᱡᱮ ᱥᱚᱦᱚᱡ ᱟᱠᱚ᱾ ᱩᱱᱠᱩ ᱪᱤᱠᱟᱹ ᱠᱮᱫ ᱠᱚᱣᱟ ᱠᱚ, ᱫᱟᱢᱤᱱᱤ ᱠᱚᱠ ᱢᱤᱫᱴᱟᱝ ᱨᱤᱡᱤᱱ ᱠᱚ ᱛᱳᱭᱨᱤ ᱠᱮᱫᱟ ᱤᱥᱴ ᱤᱱᱰᱤᱭᱟ ᱠᱳᱢᱯᱟᱱᱤ, ᱮᱵᱚᱝ ᱚᱸᱰᱮ ᱠᱷᱚᱱ ᱩᱱᱠᱩ ᱟᱵᱚ ᱦᱚᱲ ᱦᱚᱯᱚᱱ ᱠᱚ, ᱥᱟᱱᱛᱟᱲ ᱦᱚᱯᱚᱱ ᱠᱚ ᱡᱷᱚᱛᱚ ᱦᱚᱦᱚᱣᱟᱫ ᱠᱚᱣᱟ ᱠᱚ ᱥᱮᱴᱮᱞᱢᱮᱱᱴ ᱞᱟᱹᱜᱤᱫ, ᱡᱮ ᱟᱯᱮ ᱦᱤᱡᱩᱜ ᱯᱮ ᱱᱚᱰᱮ, ᱱᱤᱭᱟᱹ ᱨᱤᱡᱤᱱ ᱨᱮ ᱦᱤᱡᱩᱜ ᱯᱮ᱾ ᱚᱱᱟ ᱦᱚᱛᱮᱡ ᱪᱤᱠᱟᱹ ᱠᱮᱫᱟ ᱠᱚ, ᱵᱤᱵᱷᱤᱱᱱᱚ ᱡᱟᱭᱜᱟ ᱠᱷᱚᱱ, ᱠᱚᱴᱚᱠ ᱠᱷᱚᱱ, ᱫᱟᱞᱵᱷᱩᱢᱤ ᱠᱷᱚᱱ, ᱢᱟᱱᱵᱷᱩᱢᱤ ᱠᱷᱚᱱ, ᱦᱟᱡᱟᱨᱤᱵᱟᱜᱽ ᱠᱷᱚᱱ, ᱢᱮᱫᱽᱱᱤᱯᱩᱨ ᱠᱷᱚᱱ, ᱵᱤᱨᱵᱷᱩᱢ ᱠᱷᱚᱱ ᱵᱟ ᱦᱟᱱᱛᱮ ᱱᱟᱛᱮ ᱠᱷᱚᱱ ᱡᱚᱛᱚ ᱠᱚ, ᱩᱱ ᱥᱚᱢᱚᱭ ᱫᱚ ᱵᱮᱝᱜᱚᱞ ᱯᱨᱮᱥᱤᱰᱮᱱᱥᱤ ᱛᱟᱦᱮᱸ ᱠᱟᱱᱟ ᱯᱩᱨᱟᱹᱴᱟ ᱜᱮ, ᱛᱚ ᱵᱟᱝᱞᱟ, ᱵᱤᱦᱟᱨ, ᱩᱲᱤᱥᱥᱟ ᱯᱩᱨᱟᱹ ᱢᱤᱫᱴᱟᱝ ᱜᱮ, ᱵᱤᱵᱷᱤᱱᱱᱚ ᱡᱟᱭᱜᱟ ᱠᱷᱚᱱ ᱠᱚ ᱦᱚᱦᱚᱣᱟᱫ ᱠᱚᱣᱟ ᱠᱚ, ᱦᱚᱦᱚᱣᱟᱫ ᱠᱚ ᱢᱮᱛᱟ ᱠᱚᱣᱟ, ᱟᱯᱮ ᱱᱚᱰᱮ ᱢᱤᱫᱴᱟᱝ ᱯᱨᱚᱛᱤᱥᱨᱩᱛᱤ ᱠᱚ ᱮᱢᱟᱜ ᱠᱚᱣᱟ, ᱡᱮ ᱢᱤᱫᱴᱟᱝ ᱯᱨᱚᱢᱤᱥ ᱠᱮᱫᱟ ᱠᱚ ᱡᱮ ᱟᱯᱮ ᱱᱚᱰᱮ ᱥᱮᱴᱮᱞᱢᱮᱱᱴ ᱯᱮ, ᱡᱟᱦᱟᱸ ᱡᱚᱢᱤ ᱞᱮ ᱮᱢᱟ ᱯᱮ ᱠᱟᱱᱟ ᱚᱱᱟ ᱡᱚᱢᱤ ᱟᱯᱮ ᱵᱷᱟᱜᱮ ᱴᱷᱤᱠ ᱠᱟᱞᱴᱤᱵᱷᱮᱴᱮᱰ ᱞᱮᱱᱰ ᱛᱳᱭᱨᱤ ᱯᱮ, ᱟᱯᱮ ᱵᱷᱟᱜᱮ ᱴᱷᱤᱠ ᱛᱳᱭᱨᱤ ᱯᱮ ᱠᱟᱞᱴᱤᱵᱷᱮᱴᱮᱰ ᱞᱮᱱᱰ, ᱚᱱᱟ ᱞᱮᱱᱰ ᱛᱳᱭᱨᱤ ᱠᱟᱛᱮ ᱪᱤᱠᱟᱹᱭᱟᱯᱮ, ᱵᱷᱟᱜᱮ ᱴᱷᱤᱠ ᱪᱟᱥᱵᱟᱥ ᱟᱯᱮ, ᱟᱞᱮ ᱴᱮᱠᱥ ᱯᱮ, ᱚᱱᱛᱚᱛᱚ ᱠᱚ ᱩᱱᱠᱩ ᱯᱨᱚᱢᱤᱥ ᱠᱟᱛᱮ ᱠᱚ 3 ᱤᱭᱟᱨᱥ, 3 ᱵᱚᱪᱷᱚᱨ ᱟᱞᱮ ᱠᱳᱱᱳ ᱴᱮᱠᱥ ᱵᱟᱝᱞᱮ ᱦᱟᱛᱟᱣᱟ ᱯᱮ᱾ ᱛᱟᱨᱯᱚᱨ ᱫᱷᱤᱨᱮ ᱫᱷᱤᱨᱮ ᱚᱱᱟ ᱞᱳᱵᱷ ᱛᱮ ᱠᱤᱪᱷᱩ ᱠᱚ ᱦᱮᱡ ᱮᱱᱟ ᱠᱚ, ᱮᱵᱚᱝ ᱡᱚᱠᱷᱚᱱ ᱠᱚ ᱠᱤᱪᱷᱩ ᱯᱨᱚᱛᱷᱚᱢ ᱫᱤᱱ ᱨᱮᱠᱚ ᱧᱮᱞ ᱠᱮᱫᱟ ᱠᱷᱩᱵ ᱥᱩᱡᱳᱜᱽ ᱥᱩᱵᱤᱫᱷᱟ ᱠᱚ ᱧᱟᱢ ᱮᱫᱟ, ᱡᱷᱚᱛᱚ ᱠᱤᱪᱷᱩ ᱠᱚ ᱧᱟᱢ ᱮᱫᱟ, ᱮᱵᱚᱝ ᱚᱱᱱᱚ ᱡᱟᱭᱜᱟ ᱠᱷᱚᱱ ᱡᱟᱦᱟᱸ ᱠᱚᱥᱴᱚ ᱠᱟᱛᱮ ᱜᱮ ᱵᱤᱨ ᱜᱟᱡᱟᱲ ᱨᱮ ᱵᱩᱨᱩ ᱨᱮᱠᱚ ᱠᱟᱹᱢᱤᱭᱮᱫ ᱛᱟᱦᱮᱸᱫ ᱠᱚ, ᱵᱟ ᱵᱷᱟᱜᱮ ᱴᱷᱤᱠ ᱞᱟᱡ ᱫᱟᱠᱟ ᱦᱚᱸ ᱵᱟᱝ ᱠᱚ ᱟᱹᱥᱩᱞ, ᱢᱟᱱᱮ ᱵᱟᱝ ᱠᱚ ᱧᱟᱢᱮᱫ ᱛᱟᱦᱮᱸᱫ, ᱵᱟᱝ ᱠᱚ ᱟᱹᱥᱩᱞ ᱫᱟᱲᱮᱭᱟᱠᱚ ᱠᱟᱱ ᱛᱮ, ᱠᱤᱱᱛᱩ ᱱᱤᱭᱟᱹ ᱦᱩᱭ ᱯᱚᱨ ᱪᱤᱠᱟᱹᱭᱮᱱᱟ ᱡᱮ ᱵᱷᱟᱜᱮ ᱴᱷᱤᱠ ᱠᱚ ᱠᱟᱹᱴᱤᱡ ᱠᱚ ᱥᱚᱢᱯᱚᱱᱱᱚ ᱮᱱᱟ᱾ ᱫᱷᱤᱨᱮ ᱫᱷᱤᱨᱮ ᱮᱵᱟᱨ ᱧᱮᱞ ᱮᱱᱟ 3 ᱵᱚᱪᱷᱚᱨ ᱠᱚ ᱢᱮᱱ ᱞᱮᱫᱟ ᱤᱝᱨᱮᱡᱽ, ᱠᱤᱱᱛᱩ 3 ᱵᱚᱪᱷᱚᱨ ᱞᱟᱦᱟ ᱨᱮ ᱠᱚ ᱟᱨᱟᱢᱵᱷᱚ ᱠᱮᱫᱟ ᱡᱚᱢᱤᱫᱟᱨ ᱠᱚ, ᱥᱟᱦᱩᱠᱟᱨ ᱠᱚ, ᱢᱚᱦᱟᱡᱚᱱ ᱠᱚ, ᱴᱮᱠᱥ ᱟᱨᱟᱢᱵᱷᱚ, ᱨᱮᱵᱷᱮᱱᱤᱭᱩ ᱠᱟᱞᱮᱠᱥᱚᱱ ᱠᱚ ᱥᱩᱨᱩ ᱠᱮᱫᱟ᱾ ᱮᱵᱚᱝ ᱫᱤᱱ ᱫᱤᱱ ᱨᱮᱵᱷᱮᱱᱤᱭᱩ ᱠᱟᱞᱮᱠᱥᱚᱱ ᱮᱢᱚᱱ ᱠᱚ ᱥᱩᱨᱩ ᱠᱮᱫᱟ ᱠᱚ, ᱮᱵᱚᱝ ᱦᱚᱭᱛᱳ ᱮᱢᱱᱤ ᱱᱮᱛᱟᱨ ᱤᱱᱥᱴᱮᱱᱴ ᱢᱮᱱᱫᱟ 1%, 2%, 5%, 10%, ᱤᱱᱠᱟᱹ ᱫᱷᱤᱨᱮ ᱫᱷᱤᱨᱮ ᱤᱱᱠᱨᱤᱡ ᱠᱚᱨᱮ ᱞᱟᱜᱟᱣ ᱫᱟᱠᱚ ᱫᱷᱤᱨᱮ ᱫᱷᱤᱨᱮ᱾ ᱟᱢ ᱱᱤᱱᱟᱹᱜ ᱡᱩᱫᱤ ᱢᱚᱱᱮ ᱠᱟᱜ ᱱᱤᱭᱟᱹ ᱵᱚᱪᱷᱚᱨ ᱨᱮᱱᱟᱜ ᱴᱮᱠᱥ ᱟᱢ ᱫᱚ 10 ᱵᱚᱥᱛᱟ ᱮᱢ ᱦᱩᱭᱩᱜ ᱛᱟᱢᱟ ᱵᱚᱪᱷᱚᱨ ᱨᱮᱱᱟᱜ, ᱯᱚᱨᱮᱨ ᱵᱚᱪᱷᱚᱨ 20 ᱵᱚᱥᱛᱟ, ᱛᱟᱨ ᱵᱚᱪᱷᱚᱨ 50 ᱵᱚᱥᱛᱟ, ᱤᱱᱠᱟᱹ ᱤᱱᱠᱟᱹ ᱛᱮᱠᱚ ᱵᱟᱹᱲᱛᱤ ᱤᱫᱤ ᱠᱮᱫᱟ ᱠᱚ᱾ ᱮᱵᱚᱝ ᱵᱟᱹᱲᱛᱤ ᱤᱫᱤ ᱠᱷᱚᱱ ᱛᱟᱦᱞᱮ ᱮᱵᱟᱨ ᱟᱵᱚ ᱥᱟᱱᱛᱟᱲ ᱦᱚᱯᱚᱱ ᱪᱮᱛᱟᱱ ᱨᱮ, ᱥᱩᱫᱷᱩ ᱥᱟᱱᱛᱟᱲ ᱦᱚᱯᱚᱱ ᱪᱮᱛᱟᱱ ᱨᱮ, ᱵᱟᱹᱠᱤ ᱡᱮᱴᱟ ᱨᱮᱸᱜᱮᱡ ᱠᱚ ᱦᱚᱲ ᱦᱚᱯᱚᱱ ᱠᱚ ᱛᱟᱦᱮᱸ ᱠᱟᱱᱟ, ᱡᱚᱛᱚ ᱦᱚᱲ ᱡᱟᱦᱟᱸ ᱨᱮ ᱥᱳᱥᱤᱛᱚ ᱜᱨᱩᱯ ᱠᱚ ᱛᱟᱦᱮᱸ ᱠᱟᱱᱟ, ᱩᱱᱠᱩ ᱦᱚᱸᱠᱚ ᱠᱟᱹᱴᱤᱡ ᱠᱚ ᱮᱴᱠᱮᱴᱚᱬᱮᱭᱮᱱᱟ, ᱢᱩᱥᱠᱤᱞ ᱮᱱᱟ ᱠᱚ, ᱪᱤᱠᱟᱹᱛᱮ ᱟᱞᱮ ᱩᱱᱟᱹᱜ ᱴᱮᱠᱥ ᱞᱮ ᱮᱢᱟ, ᱟᱞᱮ ᱴᱷᱤᱠ ᱢᱚᱛᱚ ᱵᱟᱞᱮ ᱤᱭᱟᱹ ᱫᱟᱲᱮᱭᱟᱜ ᱠᱟᱱᱟ, ᱛᱟᱛᱮ ᱦᱚᱞᱮ ᱪᱤᱠᱟᱹᱭᱟᱞᱮ ᱚᱱᱟ ᱡᱚᱛᱚ ᱤᱭᱟᱹ ᱠᱟᱛᱮ᱾ ᱫᱷᱤᱨᱮ ᱫᱷᱤᱨᱮ ᱟᱨ ᱡᱟᱦᱟᱸ ᱤᱭᱟᱹ ᱦᱩᱭᱱᱟ, ᱪᱮᱫ ᱠᱚ ᱢᱮᱛᱟᱜᱼᱟ, 1822 ᱨᱮ, ᱢᱟᱱᱮ 1793 ᱨᱮ ᱡᱚᱠᱷᱚᱱ ᱯᱟᱨᱢᱟᱱᱮᱱᱴ ᱵᱚᱱᱫᱳᱵᱚᱥᱛᱚ ᱦᱩᱭᱱᱟ, ᱯᱟᱨᱢᱟᱱᱮᱱᱴ ᱥᱮᱴᱮᱞᱢᱮᱱᱴ, ᱩᱱ ᱥᱚᱢᱚᱭ ᱠᱚ ᱚᱱᱮ ᱞᱮᱱᱰᱞᱚᱨᱰ ᱡᱚᱠᱷᱚᱱ ᱠᱚ ᱦᱟᱛᱟᱣ ᱠᱮᱫᱟ ᱠᱚ, ᱦᱟᱛᱟᱣ ᱯᱚᱨ ᱠᱚ, ᱢᱟᱱᱮ, ᱡᱚᱢᱤ ᱡᱚᱛᱚᱠᱷᱚᱱ ᱴᱮᱠᱥ ᱮᱢ ᱮᱢᱟ ᱛᱚᱛᱚᱠᱷᱚᱱ, ᱵᱟᱝᱠᱷᱟᱱ ᱫᱚᱠᱚ ᱦᱟᱛᱟᱣ ᱟᱠᱚ, ᱟᱨ ᱵᱟᱝᱠᱷᱟᱱ ᱟᱢ ᱫᱚ ᱵᱚᱱᱰᱮᱰ ᱞᱮᱵᱟᱨ ᱨᱮᱠᱚ ᱛᱳᱭᱨᱤ ᱢᱮᱭᱟ ᱠᱚ᱾ ᱚᱱᱟ ᱦᱤᱥᱟᱹᱵ ᱛᱮ ᱮᱨᱯᱚᱨ ᱤᱧ ᱦᱤᱡᱩᱜ ᱠᱟᱱᱟ ᱟᱵᱚ ᱦᱩᱞ ᱢᱟᱦᱟ ᱨᱮ᱾ ᱦᱩᱞ ᱢᱟᱦᱟ ᱨᱮ ᱮᱠᱪᱩᱭᱮᱞᱤ ᱡᱚᱛᱚ ᱦᱚᱲ ᱯᱮ ᱢᱮᱱᱟ ᱯᱮ, ᱤᱧ ᱚᱱᱟᱛᱮ ᱰᱤᱴᱮᱞᱥ ᱨᱮ ᱵᱟᱹᱧ ᱪᱟᱞᱟᱜ ᱠᱟᱱᱟ᱾ ᱟᱵᱚ ᱡᱮ ᱱᱮᱠᱥᱴ ᱤᱧ ᱡᱟᱥᱴ ᱡᱤᱥᱴ ᱤᱧ ᱢᱮᱱ ᱠᱟᱛᱮ ᱤᱧ ᱩᱰᱩᱠᱚᱜ ᱤᱧ ᱱᱚᱰᱮ ᱠᱷᱚᱱ᱾ ᱛᱟᱨᱯᱚᱨᱮ ᱡᱮ ᱦᱩᱞ ᱢᱟᱦᱟ ᱨᱮᱱᱟᱜ ᱡᱮ ᱮᱯᱷᱮᱠᱴ ᱠᱚ, ᱚᱱᱟ ᱠᱚ ᱯᱚᱨᱡᱚᱱᱛᱚ ᱤᱧ ᱢᱮᱱᱟᱹᱧ ᱱᱤᱛᱚᱜ ᱫᱤᱱ ᱯᱚᱨᱡᱚᱱᱛᱚ᱾ ᱡᱮ ᱟᱵᱚ 30 ᱡᱩᱱ 1855 ᱨᱮ ᱡᱮ ᱟᱵᱚ ᱡᱟᱦᱟᱸᱭ ᱵᱚᱱ ᱱᱤᱛᱚᱜ ᱵᱚ ᱚᱢᱚᱨ ᱥᱚᱦᱤᱫ ᱵᱚᱱ ᱢᱮᱛᱟ ᱠᱚ ᱠᱟᱱᱟ, ᱥᱤᱫᱩ ᱠᱟᱹᱱᱦᱩ ᱪᱟᱸᱫᱽ ᱵᱷᱳᱭᱨᱚᱵ, ᱩᱱᱠᱤᱱ ᱨᱮᱱ ᱵᱟᱨᱭᱟ ᱢᱟᱹᱭ ᱡᱷᱟᱱᱚ ᱮᱵᱚᱝ ᱯᱷᱩᱞᱳ᱾ ᱡᱷᱟᱱᱚ ᱮᱵᱚᱝ ᱱᱤᱭᱟᱹ ᱠᱟᱛᱷᱟ ᱢᱚᱫᱽᱫᱷᱮ ᱢᱤᱫᱴᱟᱝ ᱨᱟᱠᱟᱵ ᱠᱟᱱᱟ, ᱥᱤᱫᱩ ᱠᱟᱹᱱᱦᱩ ᱛᱚ ᱪᱟᱸᱫᱽ ᱵᱷᱳᱭᱨᱚᱵ ᱩᱱᱠᱩ ᱫᱚ ᱵᱚᱭᱦᱟ ᱜᱮ, ᱯᱩᱱ ᱵᱚᱭᱦᱟ᱾ ᱮᱵᱚᱝ ᱱᱤᱭᱟᱹ ᱤᱛᱤᱦᱟᱥ ᱨᱮ ᱚᱠᱟᱨᱮ ᱚᱞ ᱵᱟᱹᱱᱩᱜᱼᱟ, ᱮᱵᱚᱝ ᱱᱤᱭᱟᱹ ᱫᱚ ᱵᱩᱡᱷᱟᱹᱜ ᱠᱟᱱᱟ ᱡᱮ ᱟᱵᱚ ᱦᱚᱲ ᱪᱮᱛᱟᱱ ᱨᱮ, ᱦᱚᱲ ᱦᱚᱯᱚᱱ ᱥᱟᱱᱛᱟᱲ ᱪᱮᱛᱟᱱ ᱨᱮ ᱡᱮ ᱢᱟᱱᱮ ᱵᱤᱥᱮᱥ ᱤᱥᱴᱟᱨᱱ ᱡᱟᱦᱟᱸᱭ ᱳᱭᱛᱤᱦᱟᱥᱤᱠ ᱛᱟᱦᱮᱸ ᱠᱟᱱᱟ, ᱠᱳᱱᱳᱫᱤᱱ ᱵᱟᱝ ᱠᱚ ᱚᱞ ᱠᱟᱫᱟ ᱠᱚ, ᱵᱷᱟᱜᱮ ᱵᱟᱝ ᱠᱚ ᱚᱞ ᱠᱟᱫᱟ ᱠᱚ᱾ ᱠᱤᱱᱛᱩ ᱳᱭᱮᱥᱴᱟᱨᱱ ᱤᱭᱟᱹ ᱠᱷᱚᱱ ᱧᱮᱞᱚᱜ ᱠᱟᱱᱟ ᱡᱮ ᱟᱵᱚ ᱵᱤᱥᱮᱥ ᱠᱚᱨᱮ ᱡᱷᱟᱱᱚ ᱮᱵᱚᱝ ᱯᱷᱩᱞᱳ, ᱩᱱᱠᱤᱱ ᱯᱟᱦᱞᱮ ᱯᱷᱟᱥᱴ ᱢᱟᱱᱮ ᱤᱱᱰᱤᱭᱟᱱ ᱞᱮᱰᱤ ᱢᱟᱨᱴᱟᱨ, ᱩᱱᱠᱤᱱ ᱯᱳᱭᱞᱳ ᱡᱟᱦᱟᱸᱭ ᱥᱚᱦᱤᱫ ᱵᱟᱝᱠᱚ ᱢᱮᱱᱟ ᱠᱚ, ᱵᱟᱝᱞᱟ ᱛᱮ ᱵᱟᱝᱠᱚ ᱢᱮᱱᱟ ᱡᱮ ᱥᱚᱦᱤᱫ ᱵᱟᱝᱞᱟ, ᱢᱟᱱᱮ ᱥᱚᱦᱤᱫ, ᱯᱨᱚᱛᱷᱚᱢ ᱥᱚᱦᱤᱫ ᱢᱚᱦᱤᱞᱟ ᱵᱟᱨᱭᱟ ᱱᱩᱠᱤᱱ ᱜᱮ ᱮᱠᱵᱟᱨᱮ ᱡᱷᱟᱱᱚ ᱮᱵᱚᱝ ᱯᱷᱩᱞᱳ᱾ ᱠᱤᱱᱛᱩ ᱤᱱᱥᱴᱮᱱᱴ ᱟᱵᱚ ᱱᱚᱰᱮᱱ ᱠᱚ ᱡᱟᱦᱟᱸᱭ ᱢᱮᱱᱟᱜ ᱳᱭᱛᱤᱦᱟᱥᱤᱠ, ᱩᱱᱠᱩ ᱠᱤᱱᱛᱩ ᱵᱟᱝᱠᱚ ᱚᱞ ᱠᱟᱫᱟ, ᱵᱟᱝᱠᱚ ᱚᱞ ᱠᱟᱫᱟ, ᱦᱚᱭᱛᱳ ᱵᱟᱝᱠᱚ ᱚᱞ ᱦᱚᱪᱚ ᱟᱠᱟᱫ ᱠᱚᱣᱟ, ᱮᱢᱚᱱ ᱦᱩᱭ ᱫᱟᱲᱮᱭᱟᱜᱼᱟ, ᱥᱮᱨᱚᱠᱚᱢ ᱵᱟᱝᱠᱚ ᱯᱨᱚᱠᱟᱥ ᱠᱟᱫᱟ, ᱚᱞ ᱦᱚᱪᱚ ᱨᱮᱦᱚᱸ ᱩᱱᱠᱩ ᱤᱝᱨᱮᱡᱽ ᱠᱚ ᱛᱟᱦᱮᱸ ᱠᱟᱱᱟ, ᱵᱟᱝᱠᱚ ᱤᱭᱟᱹ ᱦᱚᱪᱚ ᱫᱟᱲᱮ ᱠᱟᱫᱟ, ᱦᱚᱭᱛᱳ ᱚᱱᱟ ᱦᱤᱥᱟᱹᱵ ᱛᱮ ᱵᱟᱝᱠᱚ ᱨᱮᱠᱚᱨᱰ ᱦᱚᱪᱚ ᱟᱠᱟᱫ ᱠᱚᱣᱟ, ᱚᱱᱟ ᱫᱤᱠ ᱫᱤᱭᱮ ᱠᱟᱛᱮ᱾ ᱛᱚ ᱦᱩᱞ ᱨᱮᱱᱟᱜ ᱡᱟᱦᱟᱸ ᱵᱤᱫᱽᱫᱨᱳᱦᱚ, ᱚᱱᱟᱛᱮ ᱤᱧ ᱫᱚ ᱵᱟᱹᱧ ᱪᱟᱞᱟᱜ ᱠᱟᱱᱟ ᱚᱱᱟ ᱢᱚᱫᱽᱫᱷᱮ, ᱠᱟᱨᱚᱱ ᱮᱭ ᱡᱚᱱᱱᱚ ᱵᱟᱹᱧ ᱪᱟᱞᱟᱜ ᱠᱟᱱᱟ, ᱵᱟ ᱯᱚᱨᱚᱵᱚᱨᱛᱤ ᱡᱮ ᱵᱚᱠᱛᱟ ᱠᱚ ᱡᱷᱚᱛᱚ ᱠᱚ ᱚᱱᱠᱟ ᱠᱚ ᱢᱮᱱᱟ ᱠᱚ, ᱮᱵᱚᱝ ᱤᱧ ᱥᱩᱫᱷᱩ ᱯᱩᱨᱵᱚᱵᱚᱨᱛᱤ ᱮᱯᱷᱮᱠᱴ, ᱟᱯᱷᱴᱟᱨ ᱮᱯᱷᱮᱠᱴ, ᱚᱱᱟ ᱪᱮᱛᱟᱱ ᱨᱮᱜᱮ ᱢᱮᱱᱟᱹᱧ᱾ ᱠᱟᱨᱚᱱ ᱡᱟᱦᱟᱸ 1855 30 ᱡᱩᱱ ᱨᱮ ᱦᱚᱴᱟᱛ ᱠᱚᱨᱮ ᱡᱮ ᱱᱤᱭᱟᱹ ᱠᱚ ᱡᱟᱣᱨᱟᱭᱮᱱᱟ, 10,000 ᱛᱷᱮᱠᱮ 15,000 ᱞᱳᱠ ᱥᱤᱫᱩ ᱠᱟᱹᱱᱦᱩ ᱡᱟᱣᱨᱟ ᱠᱮᱫ ᱠᱤᱱᱟᱭ, ᱮᱵᱚᱝ ᱩᱱ ᱥᱚᱢᱚᱭ ᱡᱟᱦᱟᱸ ᱠᱳᱱᱳ ᱴᱮᱠᱱᱳᱞᱚᱡᱤ ᱵᱟᱝ ᱛᱟᱦᱮᱸ ᱠᱟᱱᱟ, ᱩᱱᱠᱩ ᱥᱤᱠᱠᱷᱤᱛ ᱦᱚᱸ ᱵᱟᱝᱠᱤᱱ ᱛᱟᱦᱮᱸ ᱠᱟᱱᱟ, ᱚᱛᱷᱚᱪᱚ ᱩᱱᱠᱤᱱᱟᱜ ᱡᱮ ᱥᱠᱤᱞ ᱨᱚᱱᱚᱱᱤᱛᱤ, ᱡᱟᱦᱟᱸ ᱥᱴᱨᱟᱴᱮᱡᱤ ᱚᱯᱷ the war, ᱚᱱᱟ ᱡᱟᱦᱟᱸ ᱠᱚ ᱢᱮᱛᱟᱜᱼᱟ, ᱩᱱ ᱥᱚᱢᱚᱭ ᱡᱮ ᱩᱱᱟᱹᱜ ᱥᱴᱨᱟᱴᱮᱡᱤ ᱪᱤᱠᱟᱹᱛᱮ ᱦᱩᱭᱱᱟ, ᱩᱱᱟᱹᱜ ᱦᱚᱲ ᱢᱤᱫᱴᱟᱝ ᱠᱟᱛᱷᱟ ᱛᱮᱜᱮ ᱟᱹᱜᱩ ᱠᱮᱫ ᱠᱚᱣᱟᱭ, ᱮᱵᱚᱝ ᱟᱹᱜᱩ ᱠᱟᱛᱮ ᱪᱤᱠᱟᱹᱛᱮ ᱡᱟᱣᱨᱟ ᱠᱮᱫ ᱠᱚᱣᱟᱭ ᱦᱚᱴ ᱢᱤᱱᱤᱴ ᱛᱮ? ᱛᱩᱢᱤ ᱡᱟᱣ ᱢᱟ᱾ ᱦᱚᱴ ᱢᱤᱱᱤᱴ ᱛᱮ ᱡᱟᱣᱨᱟ ᱠᱮᱫ ᱠᱚᱣᱟᱭ, ᱡᱟᱣᱨᱟ ᱠᱟᱛᱮ ᱮᱵᱚᱝ ᱥᱮ ᱩᱱᱟᱹᱜ ᱢᱮᱛᱟᱜ ᱠᱚᱣᱟᱭ ᱡᱮ ᱪᱮᱫ ᱞᱟᱹᱜᱤᱫ ᱯᱳᱭᱞᱳ ᱨᱮᱯᱮ ᱰᱤᱠᱞᱮᱭᱟᱨ ᱠᱮᱫᱟ? ᱡᱚᱠᱷᱚᱱ ᱩᱱᱤ ᱤᱭᱟᱹᱨᱮ, ᱢᱤᱴᱤᱝ ᱨᱮ ᱨᱮᱡᱩᱞᱩᱥᱚᱱ ᱠᱚ ᱚᱞ ᱠᱮᱫᱟ, ᱥᱤᱫᱩ ᱨᱟᱡᱟ ᱦᱤᱥᱟᱹᱵ ᱛᱮᱠᱚ ᱰᱤᱠᱞᱮᱭᱟᱨ ᱠᱮᱫᱮᱭᱟ, ᱮᱵᱚᱝ ᱵᱟᱠᱤ ᱪᱟᱸᱫ ᱮᱵᱚᱝ ᱵᱷᱳᱭᱨᱚᱵ ᱜᱮ ᱥᱮᱱᱟᱯᱚᱛᱤ ᱦᱤᱥᱟᱹᱵ, ᱢᱟᱱᱮ ᱥᱮᱱᱟᱯᱚᱛᱤ ᱦᱤᱥᱟᱹᱵ ᱛᱮ, ᱮᱵᱚᱝ ᱤᱭᱟᱹ ᱡᱟᱦᱟᱸ ᱵᱷᱳᱭᱨᱚᱵ ᱢᱮᱱᱟᱭᱟ, ᱩᱱᱤ ᱦᱚᱸ ᱥᱮᱱᱟᱯᱚᱛᱤ ᱞᱤᱰᱟᱨ ᱦᱤᱥᱟᱹᱵ ᱛᱮ, ᱤᱢᱤᱰᱤᱭᱮᱴ ᱞᱤᱰᱟᱨ ᱦᱚᱪᱪᱷᱮ ᱩᱱᱤ᱾ ᱛᱟᱨᱯᱚᱨ ᱨᱟᱱᱤ ᱡᱟᱦᱟᱸᱭ ᱯᱷᱩᱞᱳ ᱮᱵᱚᱝ ᱡᱷᱟᱱᱳ, ᱩᱱᱠᱤᱱ ᱡᱟᱦᱟᱸ ᱱᱟᱨᱤ ᱵᱟᱦᱤᱱᱤ ᱡᱟᱦᱟᱸ ᱠᱚ ᱢᱮᱱᱟ ᱠᱚ, ᱩᱢᱮᱱ ᱡᱮ ᱠᱮᱱᱴᱚᱱᱢᱮᱱᱴ, ᱢᱟᱱᱮ ᱨᱮᱡᱤᱢᱮᱱᱴ, ᱩᱱᱠᱩ ᱨᱮᱡᱤᱢᱮᱱᱴ ᱨᱮᱱ ᱞᱤᱰᱟᱨ ᱦᱩᱭᱩᱜ ᱠᱟᱱᱟ ᱡᱷᱟᱱᱳ ᱮᱵᱚᱝ ᱯᱷᱩᱞᱳ, ᱩᱱᱠᱤᱱ ᱠᱤᱱ ᱮᱢ ᱞᱮᱫᱟ᱾ ᱮᱵᱚᱝ ᱫᱷᱤᱨᱮ ᱫᱷᱤᱨᱮ ᱡᱚᱠᱷᱚᱱ ᱡᱩᱱ ᱨᱮ ᱦᱩᱭᱱᱟ, ᱡᱩᱱ ᱠᱷᱚᱱ ᱡᱩᱞᱟᱭ ᱨᱮ, ᱡᱩᱞᱟᱭ ᱨᱮ ᱡᱚᱠᱷᱚᱱ ᱟᱵᱚᱨᱮᱱ ᱪᱟᱸᱫ ᱮᱵᱚᱝ ᱵᱷᱳᱭᱨᱚᱵ ᱠᱤᱱ ᱟᱦᱚᱛᱚ ᱮᱱᱟ ᱵᱟ ᱠᱤᱪᱷᱩ ᱠᱚ ᱥᱟᱵ ᱧᱟᱢ ᱮᱱᱟ ᱠᱚ, ᱛᱟᱨᱯᱚᱨ ᱛᱚ ᱚᱜᱟᱥᱴ ᱯᱚᱨ ᱦᱚᱭᱛᱚ ᱩᱱᱠᱩ ᱠᱚ ᱥᱟᱵ ᱧᱟᱢ ᱮᱱᱟ ᱠᱚ ᱱᱩᱠᱩ ᱤᱭᱟᱹ ᱠᱚᱦᱚᱸ, ᱪᱮᱫ ᱠᱚ ᱢᱮᱛᱟᱜᱼᱟ, ᱥᱤᱫᱩ ᱠᱟᱹᱱᱦᱩ ᱞᱤᱰᱟᱨᱥᱤᱯ ᱨᱮ᱾ ᱛᱟᱨᱯᱚᱨ ᱠᱨᱚᱢᱚᱥᱚ ᱡᱚᱠᱷᱚᱱ ᱠᱚ ᱚᱜᱨᱚᱥᱚᱨ ᱠᱟᱱ ᱛᱟᱦᱮᱸ ᱱᱚᱛᱮ ᱤᱭᱟᱹ ᱠᱟᱛᱮ, ᱵᱤᱨᱵᱷᱩᱢ ᱞᱮᱠᱟᱛᱮ, ᱥᱟᱦᱮᱵᱽᱜᱚᱸᱡᱽ ᱞᱮᱠᱟᱛᱮ, ᱯᱟᱠᱩᱲ ᱞᱮᱠᱟᱛᱮ, ᱱᱤᱝᱠᱟᱹ ᱦᱮᱡ ᱠᱟᱛᱮ, ᱮᱵᱚᱝ ᱛᱟᱦᱞᱮ ᱩᱱᱠᱩ ᱠᱚ ᱰᱤᱠᱞᱮᱭᱟᱨ ᱮᱫᱟ ᱠᱚ ᱡᱮ 30 ᱡᱩᱱ ᱨᱮ ᱪᱮᱫ ᱠᱚ ᱰᱤᱠᱞᱮᱭᱟᱨ ᱮᱫᱟ ᱡᱮ ᱟᱞᱮ ᱰᱤᱠᱞᱟᱨᱮᱥᱚᱱ ᱯᱷᱚᱨ ᱤᱱᱰᱤᱯᱮᱱᱰᱮᱱᱥ, ᱰᱤᱠᱞᱟᱨᱮᱥᱚᱱ ᱯᱷᱚᱨ ᱥᱣᱟᱨᱟᱡᱽ᱾ ᱛᱟᱨ ᱢᱟᱱᱮ ᱩᱱᱠᱩ ᱤᱝᱨᱮᱡᱽ ᱟᱵᱚᱣᱟᱜ ᱱᱚᱰᱮᱱᱟᱜ ᱫᱤᱥᱚᱢ ᱠᱟᱱᱟ, ᱟᱵᱚᱣᱟᱜ ᱱᱤᱭᱟᱹ ᱨᱟᱡᱽ ᱠᱟᱱᱟ, ᱟᱵᱚᱨᱮᱱ ᱜᱮᱠᱚ ᱛᱟᱦᱮᱸ ᱦᱚᱪᱚᱜ᱾ ᱩᱱᱠᱩ ᱫᱚ ᱵᱟᱭᱨᱮ ᱠᱷᱚᱱ ᱠᱚ ᱦᱮᱡ ᱠᱟᱱᱟ, ᱩᱱᱠᱩᱣᱟᱜ ᱯᱚᱨᱟᱫᱷᱤᱱᱚᱛᱟ ᱪᱮᱫᱟᱜ ᱞᱮ ᱦᱟᱛᱟᱣᱟ, ᱪᱮᱫᱟᱜ ᱞᱮ ᱥᱟᱵ ᱟᱞᱮ ᱩᱱᱠᱩ? ᱟᱞᱮ ᱱᱚᱰᱮᱱ ᱠᱚ ᱨᱟᱡᱟ ᱠᱟᱱᱟᱞᱮ, ᱥᱩᱛᱚᱨᱟᱝ ᱟᱞᱮ ᱱᱚᱰᱮ ᱤᱭᱟᱹ ᱦᱩᱭᱩᱜᱼᱟ᱾ ᱩᱱᱠᱩ ᱤᱱᱰᱤᱯᱮᱱᱰᱮᱱᱴ ᱞᱟᱹᱜᱤᱫ ᱮᱵᱚᱝ ᱥᱚᱨᱟᱡᱽ ᱞᱟᱹᱜᱤᱫ ᱯᱳᱭᱞᱳ ᱚᱸᱰᱮ ᱰᱤᱠᱞᱟᱨᱮᱥᱚᱱ ᱠᱮᱫᱟᱭ᱾ ᱮᱵᱚᱝ ᱢᱮᱱᱫᱟᱭ ᱮᱵᱟᱨ ᱠᱷᱚᱱ ᱡᱟᱦᱟᱸᱭ ᱥᱟᱦᱩᱠᱟᱨ ᱠᱚ ᱢᱮᱱᱟᱜ ᱠᱚᱣᱟ, ᱞᱮᱱᱰᱞᱚᱨᱰ ᱠᱚ ᱢᱮᱱᱟᱜ ᱠᱚᱣᱟ, ᱢᱚᱦᱟᱡᱚᱱ ᱠᱚ ᱢᱮᱱᱟᱜ ᱠᱚᱣᱟ, ᱚᱠᱚᱭ ᱦᱚᱸ ᱨᱮᱵᱷᱮᱱᱤᱭᱩ ᱟᱞᱚᱯᱮ ᱮᱢᱟ ᱠᱚᱣᱟ, ᱮᱵᱚᱝ ᱟᱵᱚᱣᱟᱜ ᱨᱮᱵᱷᱮᱱᱤᱭᱩ ᱟᱵᱚ ᱜᱮᱵᱚᱱ ᱤᱭᱟᱹᱭᱟ᱾ ᱮᱵᱚᱝ ᱱᱤᱭᱟᱹ ᱨᱮᱡᱩᱞᱩᱥᱚᱱ ᱠᱟᱛᱮ ᱤᱝᱨᱮᱡᱽ ᱥᱚᱨᱠᱟᱨ ᱵᱟᱨᱛᱟ ᱮᱢᱟᱜ ᱠᱚᱣᱟᱭ, ᱮᱵᱚᱝ ᱵᱟᱨᱛᱟ ᱮᱢ ᱠᱟᱛᱮ ᱮᱵᱚᱝ ᱰᱤᱠᱞᱟᱨᱮᱥᱚᱱ ᱚᱯᱷ ᱣᱟᱨ ᱡᱮᱢᱚᱱ ᱦᱩᱭᱩᱜᱼᱟ, ᱥᱮᱨᱚᱠᱚᱢ ᱰᱤᱠᱞᱟᱨᱮᱥᱚᱱ ᱠᱮᱫᱟ ᱡᱮ ᱟᱞᱮ ᱰᱟᱭᱨᱮᱠᱴᱞᱤ ᱱᱤᱭᱟᱹ ᱠᱟᱛᱷᱟ ᱡᱚᱠᱷᱚᱱ ᱵᱟᱝ ᱠᱚ ᱟᱸᱡᱚᱢ ᱮᱫᱟ, ᱤᱢᱤᱰᱤᱭᱮᱴ ᱜᱚᱵᱷᱚᱨᱱᱢᱮᱱᱴ ᱰᱟᱭᱨᱮᱠᱴ ᱠᱳᱞᱠᱟᱛᱟ ᱮᱴᱮᱠ ᱞᱟᱹᱜᱤᱫ ᱠᱚ, ᱠᱳᱞᱠᱟᱛᱟ ᱨᱮ ᱡᱮ ᱡᱟᱦᱟᱸᱭ ᱰᱟᱭᱨᱮᱠᱴᱞᱤ ᱦᱤᱡᱩᱜ ᱠᱟᱱ ᱛᱟᱦᱮᱸᱫ ᱠᱚ, ᱩᱱ ᱥᱮᱫ ᱱᱤᱝᱠᱟᱹ ᱛᱷᱨᱩ ᱯᱟᱹᱠᱩᱲ ᱞᱮᱠᱟᱛᱮ, ᱵᱤᱨᱵᱷᱩᱢ ᱞᱮᱠᱟᱛᱮ ᱱᱤᱝᱠᱟᱹ ᱛᱮ᱾ ᱮᱵᱚᱝ ᱛᱟᱨᱯᱚᱨᱮ ᱡᱮ ᱤᱱᱥᱤᱰᱮᱱᱴ ᱦᱩᱭ ᱠᱟᱱᱟ, ᱚᱸᱰᱮ ᱛᱤᱱᱟᱹᱜ ᱦᱚᱲ ᱠᱚ ᱜᱚᱡ ᱠᱟᱜ ᱠᱚᱣᱟ, ᱛᱤᱱᱟᱹᱜ ᱪᱮᱫ ᱦᱚᱸ ᱤᱭᱟᱹ ᱠᱟᱜ ᱠᱚᱣᱟ, ᱚᱱᱟ ᱯᱚᱨᱮ ᱦᱤᱥᱴᱨᱤ᱾ ᱮᱵᱚᱝ ᱟᱵᱚ ᱱᱤᱭᱟᱹ ᱡᱟᱦᱟᱸ ᱪᱮᱫ ᱠᱚ ᱢᱮᱛᱟᱜᱼᱟ, 8 ᱢᱟᱥ ᱫᱷᱚᱨᱮ, ᱤᱧᱟᱹᱜ ᱢᱮᱱ ᱤᱭᱟᱹ ᱦᱩᱭᱩᱜ ᱠᱟᱱᱟ, 8 ᱢᱟᱥ ᱫᱷᱚᱨᱮ ᱡᱚᱠᱷᱚᱱ ᱠᱚ ᱩᱱᱠᱩ ᱯᱷᱟᱸᱥᱤ ᱠᱮᱫ ᱠᱟᱱᱟ ᱠᱚ ᱯᱷᱮᱵᱽᱨᱩᱣᱟᱨᱤ ᱯᱷᱟᱥᱴ ᱩᱭᱤᱠ ᱞᱮᱠᱟ, ᱛᱚ ᱯᱷᱟᱸᱥᱤ ᱠᱟᱛᱮ ᱛᱚ ᱡᱮᱴᱟ ᱡᱩᱱ ᱠᱷᱚᱱ ᱡᱮ ᱯᱷᱮᱵᱽᱨᱩᱣᱟᱨᱤ ᱯᱚᱨᱡᱚᱱᱛᱚ ᱱᱤᱭᱟᱹ 8 ᱢᱟᱥ ᱢᱚᱴᱟᱢᱩᱴᱤ ᱡᱮ ᱥᱠᱤᱞᱰ ᱞᱤᱰᱟᱨᱥᱤᱯ ᱡᱟᱦᱟᱸ ᱠᱚ ᱢᱮᱱᱟ, ᱱᱮᱛᱟᱨ ᱡᱮ ᱢᱮᱱᱮᱡᱢᱮᱱᱴ ᱮᱱᱰ ᱞᱤᱰᱟᱨᱥᱤᱯ ᱥᱚᱢᱵᱚᱱᱫᱷᱮ ᱵᱚᱱ ᱢᱮᱱᱫᱟ, ᱢᱮᱱᱮᱡᱢᱮᱱᱴ ᱞᱤᱰᱟᱨᱥᱤᱯ ᱞᱟᱹᱜᱤᱫ ᱟᱞᱟᱫᱟ ᱵᱚᱱ MBA ᱵᱚᱱ, MCA ᱵᱚᱱ ᱠᱚᱨᱟᱣ ᱮᱫᱟ, MBA, BCA, MBA ᱵᱚᱱ ᱵᱟ BBA, MBA ᱵᱚᱱ ᱠᱚᱨᱟᱣ ᱮᱫᱟ ᱛᱟᱨ ᱞᱟᱹᱜᱤᱫ᱾ ᱠᱤᱱᱛᱩ ᱩᱱ ᱥᱚᱢᱚᱭ ᱩᱱᱠᱩ ᱫᱚ ᱠᱳᱱᱳ ᱞᱤᱰᱟᱨᱥᱤᱯ, ᱚᱞᱚᱜ ᱯᱟᱲᱦᱟᱜ ᱵᱟᱝ ᱠᱚ ᱵᱟᱰᱟᱭ ᱠᱮᱭᱟ, ᱪᱤᱠᱟᱹᱛᱮ ᱞᱤᱰᱟᱨᱥᱤᱯ ᱨᱮ? ᱟᱨ ᱠᱳᱱᱳ ᱴᱮᱠᱱᱳᱞᱚᱡᱤ ᱵᱟᱝ ᱛᱟᱦᱮᱸ ᱠᱟᱱᱟ, ᱠᱳᱱᱳ ᱠᱚᱢᱤᱭᱩᱱᱤᱠᱮᱥᱚᱱ ᱥᱤᱥᱴᱮᱢ ᱵᱟᱝ ᱛᱟᱦᱮᱸ ᱠᱟᱱᱟ, ᱪᱤᱠᱟᱹ ᱛᱮᱠᱚ ᱧᱟᱢ ᱠᱮᱭᱟ? ᱢᱤᱫᱴᱟᱝ ᱥᱩᱫᱷᱩ ᱥᱟᱨᱡᱚᱢ ᱥᱟᱠᱟᱢ ᱟᱨ ᱴᱟᱢᱟᱠ, ᱟᱵᱚᱣᱟᱜ ᱛᱚ ᱴᱟᱢᱟᱠ ᱛᱩᱢᱫᱟᱜ ᱜᱮ ᱢᱮᱱᱟᱜᱼᱟ, ᱥᱟᱨᱡᱚᱢ ᱥᱟᱠᱟᱢ ᱮᱵᱚᱝ ᱴᱟᱢᱟᱠ ᱛᱩᱢᱫᱟᱜ ᱛᱮ, ᱥᱩᱫᱷᱩ ᱴᱟᱢᱟᱠ ᱢᱤᱫᱴᱟᱝ ᱥᱩᱫᱷᱩ ᱵᱤᱴ ᱛᱮ, ᱢᱤᱫᱴᱟᱝ ᱠᱤ ᱵᱟᱨᱭᱟ ᱵᱤᱴ ᱛᱮ, ᱮᱵᱚᱝ ᱥᱟᱨᱡᱚᱢ ᱥᱟᱠᱟᱢ ᱨᱮ ᱚᱞᱚᱜ ᱵᱟᱝ, ᱥᱩᱱᱩᱢ ᱟᱛᱮ ᱡᱟᱦᱟᱱᱟᱜ ᱠᱚ ᱠᱤ ᱥᱟᱨᱡᱚᱢ ᱥᱟᱠᱟᱢ ᱨᱮᱱᱟᱜ ᱢᱤᱫᱴᱟᱝ ᱡᱟᱦᱟᱱᱟᱜ ᱜᱮ ᱢᱤᱫᱴᱟᱝ ᱱᱤᱥᱪᱚᱭ ᱥᱤᱢᱵᱚᱞᱤᱠ ᱡᱟᱦᱟᱱᱟᱜ ᱛᱟᱦᱮᱸ ᱠᱟᱱᱟ, ᱚᱱᱟ ᱴᱷᱤᱠ ᱵᱟᱹᱧ ᱢᱮᱱ ᱫᱟᱲᱮᱭᱟᱜᱼᱟ᱾ ᱚᱱᱟ ᱥᱤᱢᱵᱚᱞᱤᱠ ᱛᱷᱮᱠᱮ ᱢᱤᱫᱴᱟᱝ ᱠᱟᱛᱷᱟ ᱛᱮᱜᱮ ᱡᱷᱚᱛᱚ ᱦᱚᱲ ᱠᱚ ᱦᱚᱦᱚ ᱫᱟᱲᱮᱭᱟᱠᱚᱣᱟ, ᱡᱮ ᱡᱷᱚᱛᱚ ᱦᱚᱲ ᱠᱚ ᱢᱤᱫᱴᱟᱝ ᱤᱱᱥᱤᱰᱮᱱᱴ ᱛᱷᱮᱠᱮ, ᱱᱤᱛᱚᱜ ᱡᱚᱠᱷᱚᱱ ᱠᱚᱢᱤᱭᱩᱱᱤᱠᱮᱥᱚᱱ ᱡᱮᱢᱚᱱ ᱦᱩᱭᱩᱜ ᱠᱟᱱᱟ, 10 ᱢᱤᱱᱤᱴ ᱢᱚᱫᱽᱫᱷᱮ ᱡᱷᱚᱛᱚ ᱦᱚᱲ ᱵᱚᱱ ᱦᱮᱡ ᱫᱟᱲᱮᱭᱟᱜᱼᱟ, ᱡᱩᱫᱤ ᱦᱚᱴ ᱢᱚᱛᱚ ᱮᱢᱟᱨᱡᱮᱱᱥᱤ ᱦᱩᱭᱱᱟ, ᱥᱚᱸᱜᱮ ᱥᱚᱸᱜᱮ ᱵᱚᱱ ᱦᱮᱡ ᱫᱟᱲᱮᱭᱟᱜᱼᱟ᱾ ᱩᱱ ᱥᱚᱢᱚᱭ ᱪᱤᱠᱟᱹᱛᱮᱠᱚ ᱩᱱᱟᱹᱜ ᱠᱚ ᱦᱩᱭᱱᱟ, ᱚᱱᱟ ᱦᱚᱸ ᱢᱤᱫᱴᱟᱝ ᱟᱥᱪᱚᱨᱡᱚ ᱵᱮᱯᱟᱨ, ᱪᱤᱠᱟᱹᱛᱮᱠᱚ ᱠᱚᱨᱟᱣ ᱫᱟᱲᱮ ᱠᱮᱭᱟ? ᱤᱝᱨᱮᱡᱽ ᱯᱚᱨᱡᱚᱱᱛᱚ ᱠᱚ ᱟᱥᱪᱚᱨᱡᱚ ᱞᱮᱱᱟ ᱡᱮ ᱱᱤᱭᱟᱹ ᱚᱞᱚᱜ ᱯᱟᱲᱦᱟᱜ ᱵᱟᱭ ᱵᱟᱲᱟᱭᱟ, ᱪᱮᱫ ᱦᱚᱸ ᱵᱟᱭ ᱵᱟᱲᱟᱭᱟ, ᱚᱛᱷᱚᱪᱚ ᱪᱤᱠᱟᱹᱛᱮ ᱱᱤᱭᱟᱹ ᱤᱭᱟᱹ ᱫᱟᱲᱮ ᱠᱮᱫᱟᱭ? ᱚᱱᱟ ᱢᱤᱫᱴᱟᱝ ᱤᱭᱟᱹ ᱠᱟᱱᱟ, ᱢᱟᱱᱮ ᱥᱠᱤᱞ ᱞᱤᱰᱟᱨᱥᱤᱯ ᱪᱤᱠᱟᱹᱛᱮ ᱦᱩᱭᱱᱟ, ᱛᱟᱣ ᱣᱟᱨᱥᱤᱯ ᱞᱤᱰᱟᱨᱥᱤᱯ᱾ ᱢᱤᱫᱴᱟᱝ ᱨᱟᱡᱟ ᱪᱮᱫ ᱞᱮᱠᱟ, ᱡᱮ ᱨᱟᱡᱟ ᱡᱩᱫᱤ ᱥᱤᱠᱠᱷᱤᱛᱚ ᱱᱤᱥᱪᱚᱭ ᱛᱟᱦᱮᱱᱟ, ᱛᱟᱨ ᱵᱮᱠᱜᱨᱟᱣᱩᱱᱰ ᱛᱟᱦᱮᱱᱟ, ᱩᱱᱤ ᱟᱭᱳ ᱵᱟᱵᱟ ᱠᱚ ᱤᱭᱟᱹ ᱫᱟᱲᱮ ᱠᱮᱭᱟ᱾ ᱱᱩᱠᱩ ᱫᱚ ᱟᱭᱳ ᱵᱟᱵᱟ ᱥᱮᱨᱚᱠᱚᱢ ᱵᱟᱝ ᱠᱟᱱᱟ ᱠᱚ, ᱡᱮ ᱠᱳᱱᱳ ᱵᱮᱠᱜᱨᱟᱣᱩᱱᱰ ᱠᱷᱚᱱ ᱦᱚᱸ ᱵᱟᱭ ᱦᱮᱡ ᱠᱟᱱᱟ᱾ ᱛᱚ ᱦᱚᱴᱟᱛ ᱠᱚᱨᱮ ᱱᱤᱝᱠᱟᱹ ᱞᱤᱰᱟᱨᱥᱤᱯ ᱪᱤᱠᱟᱹᱛᱮ ᱧᱟᱢ ᱠᱮᱫᱟᱭ? ᱱᱤᱝᱠᱟᱹ ᱱᱤᱭᱟᱹ, ᱟᱨ ᱱᱤᱭᱟᱹ ᱨᱮᱱᱟᱜ ᱡᱮ, ᱟᱨ ᱩᱱᱠᱩ ᱡᱮ ᱡᱟᱦᱟᱸ ᱞᱮᱠᱟ ᱡᱩᱫᱽᱫᱷᱚ, ᱡᱮ ᱢᱮᱱ ᱡᱟᱦᱟᱸ ᱠᱟᱹᱢᱤ ᱟᱨᱠᱤ, ᱡᱮ ᱢᱮᱱ ᱡᱟᱦᱟᱸ ᱞᱟᱹᱜᱤᱫ ᱠᱚ ᱥᱚᱨᱟᱡᱽ ᱵᱟ ᱤᱱᱰᱤᱯᱮᱱᱰᱮᱱᱥ ᱠᱚ ᱪᱟᱹᱭ ᱞᱮᱫᱟ, ᱡᱚᱢᱤ ᱡᱚᱝᱜᱚᱞ ᱮᱵᱚᱝ ᱪᱮᱫ ᱠᱚ ᱢᱮᱛᱟᱜᱼᱟ? ᱡᱚᱢᱤ, ᱡᱚᱞ ᱮᱵᱚᱝ ᱡᱚᱝᱜᱚᱞ᱾ ᱡᱚᱢᱤ, ᱡᱚᱞ ᱮᱵᱚᱝ ᱡᱚᱝᱜᱚᱞ, ᱛᱟᱨ ᱢᱟᱱᱮ ᱟᱵᱚᱣᱟᱜ ᱡᱟᱦᱟᱸ ᱯᱟᱭᱥᱟᱱ, ᱢᱟᱱᱮ ᱟᱵᱚᱣᱟᱜ ᱡᱟᱦᱟᱸ ᱟᱭᱰᱮᱱᱴᱤᱴᱤ, ᱟᱭᱰᱮᱱᱴᱤᱴᱤ ᱦᱩᱭᱩᱜ ᱠᱟᱱᱟ ᱡᱚᱢᱤ, ᱡᱟᱦᱟᱸ ᱨᱮᱵᱚᱱ ᱛᱟᱦᱮᱱᱟ, ᱡᱟᱦᱟᱸ ᱵᱤᱨ ᱨᱮ, ᱵᱩᱨᱩ ᱨᱮ, ᱡᱟᱦᱟᱸ ᱨᱮᱜᱮ ᱵᱚᱱ ᱛᱟᱦᱮᱱᱟ, ᱚᱱᱟ ᱢᱤᱫᱴᱟᱝ ᱟᱭᱰᱮᱱᱴᱤᱴᱤ᱾ ᱡᱚᱞ ᱢᱟᱱᱮ ᱚᱱᱟ ᱨᱮᱜᱮ ᱨᱤᱥᱳᱨᱥᱮᱥ ᱡᱟᱦᱟᱸ ᱠᱚ ᱢᱮᱱᱟᱜ ᱠᱚ, ᱡᱟᱦᱟᱸ ᱥᱮ ᱱᱚᱫᱤ ᱱᱟᱞᱟ ᱠᱚ ᱛᱟᱦᱮᱸ ᱦᱚᱪᱚ, ᱟᱨ ᱡᱟᱦᱟᱸ ᱚᱸᱰᱮ ᱨᱮ ᱨᱤᱥᱳᱨᱥ, ᱚᱱᱟ, ᱟᱨ ᱛᱟᱪᱷᱟᱲᱟ ᱡᱚᱝᱜᱚᱞ ᱛᱚ ᱢᱮᱱᱟᱜ ᱛᱟᱵᱚᱱᱟ, ᱟᱵᱚ ᱡᱟᱦᱟᱸ ᱨᱮᱵᱚᱱ ᱛᱟᱦᱮᱱᱟ, ᱚᱸᱰᱮ ᱡᱤᱵᱚᱱ ᱡᱟᱛᱨᱟ ᱞᱟᱹᱜᱤᱫ, ᱚᱸᱰᱮᱱᱟᱜ ᱞᱟᱭᱤᱵᱷᱞᱤᱦᱩᱰ ᱞᱟᱹᱜᱤᱫ ᱟᱵᱚᱣᱟᱜ ᱡᱚᱝᱜᱚᱞ ᱚᱵᱚᱥᱥᱳᱭ ᱛᱟᱦᱮᱱᱟ, ᱮᱵᱚᱝ ᱡᱮ ᱚᱱᱟ ᱚᱫᱷᱤᱠᱟᱨ ᱟᱵᱚᱣᱟᱜ ᱚᱵᱚᱥᱥᱳᱭ ᱛᱟᱦᱮᱱᱟ᱾ ᱱᱮᱜᱼᱮ ᱱᱤᱭᱟᱹ ᱞᱟᱹᱜᱤᱫ, ᱱᱮᱜᱼᱮ ᱱᱤᱭᱟᱹ ᱥᱚᱨᱟᱡᱽ ᱞᱟᱹᱜᱤᱫ, ᱮᱵᱚᱝ ᱱᱮᱜᱼᱮ ᱱᱤᱭᱟᱹ ᱞᱟᱹᱜᱤᱫ ᱟᱞᱮ ᱞᱟᱹᱲᱦᱟᱹᱭᱮᱫ ᱛᱟᱦᱮᱸᱫ ᱠᱚ᱾ ᱪᱮᱫᱟᱜ ᱵᱟᱝ ᱛᱟᱦᱚᱞᱮ ᱡᱮ ᱚᱛᱛᱟᱪᱟᱨ ᱦᱩᱭᱩᱜ ᱠᱟᱱᱟ, ᱱᱚᱣᱟ ᱛᱚ ᱵᱚᱴᱮ, ᱮᱵᱚᱝ ᱱᱮᱜᱼᱮ ᱱᱤᱭᱟᱹ ᱡᱚᱠᱷᱚᱱ ᱥᱚᱨᱟᱡᱽ ᱵᱟ ᱤᱱᱰᱤᱯᱮᱱᱰᱮᱱᱥ ᱮ ᱰᱤᱠᱞᱮᱭᱟᱨ ᱠᱮᱫᱟ, ᱱᱮᱜᱼᱮ ᱱᱤᱭᱟᱹ ᱦᱚᱛᱮᱡ ᱛᱮ ᱢᱮᱱᱮᱫ ᱛᱟᱦᱮᱸᱫ ᱡᱚᱢᱤ, ᱡᱚᱞ ᱮᱵᱚᱝ ᱡᱚᱝᱜᱚᱞ, ᱱᱮᱜᱼᱮ ᱱᱤᱭᱟᱹ ᱯᱮᱭᱟ ᱦᱚᱛᱮᱡ ᱛᱮ᱾ ᱮᱵᱚᱝ ᱡᱚᱢᱤ, ᱡᱚᱞ ᱮᱵᱚᱝ ᱡᱚᱝᱜᱚᱞ ᱱᱤᱛᱚᱜ ᱡᱮ, ᱱᱤᱛᱚᱜ ᱨᱮᱱᱟᱜ ᱥᱤᱜᱱᱤᱯᱷᱤᱠᱮᱱᱥ ᱡᱮᱵᱷᱟᱵᱮ ᱠᱚᱨᱟᱣ ᱫᱟᱠᱚ, ᱡᱮ ᱱᱮᱜᱼᱮ ᱱᱤᱭᱟᱹ ᱠᱚ ᱨᱚᱠᱠᱷᱟ ᱞᱟᱹᱜᱤᱫ ᱣᱟᱨᱞᱰ ᱞᱤᱰᱟᱨ ᱠᱚ ᱛᱤᱱᱟᱹᱜ ᱠᱚ ᱫᱩᱲᱩᱵ ᱠᱟᱱᱟ ᱠᱚ, ᱡᱮ ᱪᱤᱠᱟᱹᱛᱮ ᱡᱚᱢᱤ ᱵᱚᱱ ᱨᱚᱠᱠᱷᱟᱭᱟᱵᱚᱱ, ᱡᱮ ᱡᱚᱞ ᱦᱚᱸᱵᱚᱱ ᱪᱤᱠᱟᱹᱛᱮᱵᱚᱱ ᱟᱹᱜᱩᱭᱟᱠᱚ ᱫᱤᱱ ᱫᱤᱱ, ᱠᱟᱨᱚᱱ ᱜᱞᱮᱥᱤᱭᱟᱨ ᱦᱚᱸ ᱱᱚᱥᱴᱚᱜ ᱠᱟᱱᱟ, ᱥᱩᱛᱚᱨᱟᱝ ᱚᱱᱟ ᱮᱱᱵᱷᱟᱨᱢᱮᱱᱴ ᱪᱤᱠᱟᱹᱛᱮᱵᱚᱱ ᱡᱩᱛᱟᱠᱚ, ᱥᱮ ᱰᱤᱯᱷᱚᱨᱮᱥᱴᱮᱥᱚᱱ ᱦᱩᱭᱩᱜ ᱠᱟᱱᱟ, ᱯᱷᱚᱨᱮᱥᱴᱮᱥᱚᱱ ᱪᱤᱠᱟᱹᱛᱮ ᱟᱹᱜᱩ ᱦᱩᱭᱩᱜᱼᱟ, ᱚᱱᱟ ᱫᱤᱠ ᱛᱮ ᱩᱱ ᱥᱚᱢᱚᱭ ᱩᱱᱠᱩ ᱠᱚ ᱪᱤᱱᱛᱟᱹ ᱟᱠᱟᱫᱟ, ᱚᱱᱟ ᱡᱮ ᱱᱮᱜᱼᱮ ᱱᱤᱭᱟᱹ ᱠᱚ ᱨᱚᱠᱠᱷᱟ ᱦᱩᱭᱩᱜᱼᱟ, ᱵᱟᱝ ᱨᱚᱠᱠᱷᱟ ᱞᱮᱠᱷᱟᱱ ᱟᱵᱚᱣᱟᱜ ᱡᱮ ᱦᱤᱭᱩᱢᱮᱱ ᱵᱤᱝ ᱟᱜ ᱡᱟᱦᱟᱸ ᱮᱱᱴᱤᱴᱤ ᱠᱮᱱᱚᱴ ᱵᱤ ᱥᱟᱨᱵᱷᱟᱭᱤᱵᱷ, ᱚᱱᱟ ᱠᱚ ᱪᱤᱱᱛᱟᱹ ᱟᱠᱟᱫᱟ᱾ ᱥᱳ ᱚᱱᱟ ᱪᱤᱱᱛᱟᱹ ᱩᱱ ᱥᱚᱢᱚᱭ ᱦᱩᱭ ᱠᱟᱱᱟ᱾ ᱚᱛᱷᱚᱪᱚ ᱟᱵᱚ ᱱᱤᱛᱚᱜ ᱡᱟᱦᱟᱸ ᱣᱟᱨᱞᱰ ᱞᱤᱰᱟᱨ ᱠᱚ ᱛᱤᱸᱜᱩᱱ ᱠᱟᱱᱟ, ᱛᱤᱸᱜᱩ ᱠᱟᱛᱮ ᱠᱚ ᱢᱮᱱ ᱫᱟᱠᱚ ᱟᱵᱚ ᱯᱚᱨᱤᱵᱮᱥ ᱨᱚᱠᱠᱷᱟ ᱦᱩᱭᱩᱜᱼᱟ, ᱚᱱᱟ ᱵᱟᱝ ᱠᱚ ᱫᱟᱲᱮᱭᱟᱜ ᱠᱟᱱᱟ᱾ ᱟᱵᱚ ᱱᱤᱭᱟᱹ ᱠᱳᱵᱷᱤᱰ ᱯᱚᱨᱤᱥᱛᱷᱤᱛᱤ ᱨᱮ ᱪᱮᱫ ᱦᱩᱭᱩᱜ ᱠᱟᱱᱟ? ᱠᱳᱵᱷᱤᱰ ᱯᱚᱨᱤᱥᱛᱷᱤᱛᱤ ᱨᱮ ᱟᱵᱚ ᱥᱟᱸᱥ ᱵᱟᱵᱚᱱ ᱦᱟᱛᱟᱣ ᱫᱟᱲᱮᱭᱟᱜ ᱠᱟᱱᱟ, ᱪᱮᱫᱟᱜ ᱚᱠᱥᱤᱡᱮᱱ ᱵᱟᱵᱚᱱ ᱧᱟᱢ ᱮᱫᱟ, ᱯᱤᱭᱳᱨ ᱚᱠᱥᱤᱡᱮᱱ ᱵᱟᱵᱚᱱ ᱧᱟᱢ, ᱯᱤᱭᱳᱨ ᱚᱠᱥᱤᱡᱮᱱ ᱞᱟᱹᱜᱤᱫ ᱛᱤᱱᱟᱹᱜ ᱦᱚᱲ ᱠᱚ ᱟᱵᱚ ᱤᱱᱰᱤᱭᱟ ᱨᱮᱠᱚ ᱜᱚᱡ ᱮᱱᱟ, ᱟᱵᱚ ᱡᱚᱛᱚ ᱵᱚᱱ ᱵᱟᱰᱟᱭᱟ᱾ ᱡᱮ ᱚᱱᱟ ᱡᱮ ᱩᱱ ᱥᱚᱢᱚᱭ ᱚᱱᱟ ᱠᱚ ᱪᱤᱱᱛᱟᱹ ᱠᱟᱫᱟ ᱡᱮ ᱟᱵᱚ ᱮᱱᱵᱷᱟᱨᱢᱮᱱᱴ ᱨᱚᱠᱠᱷᱟ ᱦᱩᱭᱩᱜᱼᱟ᱾ ᱛᱚ ᱚᱱᱟ ᱮᱱᱵᱷᱟᱨᱢᱮᱱᱴ ᱨᱚᱠᱠᱷᱟ ᱨᱮᱱᱟᱜ ᱱᱤᱛᱚᱜ ᱚᱱᱟ ᱥᱤᱜᱱᱤᱯᱷᱤᱠᱮᱱᱥ ᱛᱤᱱᱟᱹᱜ ᱴᱟ ᱦᱩᱭᱩᱜ ᱠᱟᱱᱟ, ᱡᱚᱛᱚ ᱣᱟᱨᱞᱰ ᱞᱤᱰᱟᱨ ᱯᱚᱨᱡᱚᱱᱛᱚ ᱤᱭᱩᱡᱽ ᱠᱟᱫᱟ᱾ ᱡᱚᱫᱤᱭᱳ ᱟᱵᱚ ᱤᱛᱤᱦᱟᱥ ᱵᱤᱫ ᱨᱮᱱ ᱚᱠᱚᱭ ᱦᱚᱸ ᱵᱟᱝ ᱠᱚ ᱚᱞ ᱠᱟᱫᱟ ᱡᱮ ᱯᱨᱚᱛᱷᱚᱢ ᱥᱟᱫᱷᱤᱱᱚᱛᱟ ᱥᱚᱝᱜᱨᱟᱢ ᱦᱤᱥᱟᱹᱵ ᱛᱮ ᱠᱤᱱᱛᱩ ᱦᱩᱞ ᱵᱤᱫᱽᱫᱨᱳᱦᱚ ᱜᱮ ᱢᱟᱱᱟᱣ ᱦᱩᱭᱩᱜᱼᱟ, ᱠᱤᱱᱛᱩ ᱛᱟᱨᱯᱚᱨᱮ ᱡᱮ 1857 ᱨᱮ ᱡᱚᱠᱷᱚᱱ ᱢᱚᱦᱟᱵᱤᱫᱽᱫᱨᱳᱦᱚ, ᱥᱤᱯᱟᱦᱤ ᱵᱤᱫᱽᱫᱨᱳᱦᱚ ᱦᱩᱭᱱᱟ, ᱩᱱᱠᱩ ᱵᱮᱥᱤ ᱠᱚ ᱜᱩᱨᱩᱛᱛᱚ ᱠᱚ ᱮᱢ ᱠᱮᱫᱟ, ᱟᱵᱚᱣᱟᱜ ᱫᱚᱠᱚ ᱫᱷᱟᱢᱟᱪᱟᱯᱟ ᱮᱢ ᱠᱮᱫᱟ ᱠᱚ᱾ ᱫᱷᱟᱢᱟᱪᱟᱯᱟ ᱮᱢ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱚᱵᱚᱥᱥᱳᱭ ᱤᱝᱨᱮᱡᱽ, ᱠᱟᱨᱚᱱ ᱟᱵᱚᱣᱟᱜ ᱡᱟᱦᱟᱸ ᱟᱹᱰᱤ ᱦᱚᱲ ᱠᱚ ᱚᱞ ᱠᱟᱫᱟ ᱠᱚ, ᱩᱱᱠᱩ ᱟᱵᱚᱨᱮᱱ ᱤᱥᱴᱟᱨᱱ ᱮᱵᱚᱝ ᱳᱭᱮᱥᱴᱟᱨᱱ, ᱡᱮ ᱟᱵᱚᱣᱟᱜ ᱫᱚ ᱵᱤᱪᱪᱷᱤᱱᱱᱚ ᱟᱱᱫᱳᱞᱚᱱ ᱠᱚ ᱢᱮᱱ ᱫᱟᱠᱚ, ᱠᱤᱱᱛᱩ ᱵᱤᱪᱪᱷᱤᱱᱱᱚ ᱟᱱᱫᱳᱞᱚᱱ ᱪᱤᱠᱟᱹᱛᱮ ᱦᱩᱭᱩᱜᱼᱟ? ᱚᱱᱟᱜᱮ ᱯᱳᱭᱞᱳ ᱟᱱᱫᱳᱞᱚᱱ, ᱡᱟᱦᱟᱸ ᱯᱳᱭᱞᱳ ᱟᱱᱫᱳᱞᱚᱱ ᱠᱷᱚᱱ ᱤᱝᱨᱮᱡᱽ ᱥᱚᱨᱠᱟᱨ ᱠᱚ ᱵᱩᱡᱽ ᱧᱟᱢ ᱠᱮᱫᱟ ᱡᱮ ᱱᱩᱠᱩ ᱡᱚᱠᱷᱚᱱ ᱠᱚ ᱮᱢ ᱫᱟᱲᱮ ᱠᱮᱭᱟ, ᱱᱤᱡᱮ ᱠᱚ ᱞᱟᱹᱲᱦᱟᱹᱭ ᱫᱟᱲᱮ ᱠᱮᱭᱟ ᱱᱩᱠᱩ ᱢᱩᱥᱴᱤᱵᱟᱫᱤ ᱞᱳᱠ, ᱛᱟᱛᱮ ᱪᱤᱠᱟᱹ ᱛᱮᱠᱚ ᱵᱟᱠᱤ ᱡᱚᱠᱷᱚᱱ ᱤᱱᱰᱤᱭᱟᱱ, ᱯᱩᱨᱟᱹ ᱤᱱᱰᱤᱭᱟ ᱡᱚᱠᱷᱚᱱ ᱢᱤᱫ ᱥᱟᱶ ᱛᱮᱠᱚ ᱞᱟᱲᱟᱜ ᱟᱠᱚ, ᱛᱟᱦᱚᱞᱮ ᱪᱮᱫ ᱚᱵᱚᱥᱛᱷᱟ ᱦᱩᱭᱩᱜᱼᱟ? ᱚᱱᱟ ᱢᱤᱫᱴᱮᱱ ᱩᱱ ᱥᱚᱢᱚᱭ ᱢᱤᱫᱴᱮᱱ ᱠᱚ ᱩᱱᱠᱩ ᱡᱷᱟᱸᱠ ᱡᱷᱟᱲᱟᱣ ᱠᱮᱫ ᱠᱚᱣᱟ, ᱡᱷᱚᱛᱚ ᱠᱚ ᱢᱟᱱᱮ ᱪᱮᱫ ᱞᱮᱠᱟ ᱡᱷᱟᱠᱟᱣ ᱞᱮᱠᱷᱟᱱ ᱪᱮᱫ ᱞᱮᱠᱟ ᱚᱱᱮ ᱤᱱᱠᱟᱹ ᱠᱮᱭᱟ ᱠᱚ᱾ ᱛᱟᱨᱯᱚᱨᱮ ᱛᱚ ᱟᱯᱴᱟᱨ ᱤᱯᱷᱮᱠᱴ, ᱚᱱᱟ ᱯᱚᱨᱮ ᱠᱚ ᱪᱤᱠᱟᱹ ᱠᱮᱫᱟ ᱢᱤᱫᱴᱟᱝ, ᱡᱮ ᱢᱮᱱ ᱠᱮᱫᱟ 1855 ᱨᱮᱜᱮ ᱟᱨ ᱢᱤᱫᱴᱟᱝ ᱚᱱᱟ ᱤᱯᱷᱮᱠᱴ ᱨᱮᱜᱮ ᱡᱮ ᱥᱟᱱᱛᱟᱞ ᱯᱚᱨᱜᱚᱱᱟ ᱰᱤᱥᱴᱨᱤᱠᱴ ᱢᱤᱫᱴᱟᱝ ᱠᱚ ᱠᱨᱤᱭᱮᱴ ᱠᱮᱫᱟ ᱠᱚ᱾ ᱛᱚ ᱚᱱᱟ ᱢᱚᱫᱽᱫᱷᱮ ᱠᱨᱤᱭᱮᱴ ᱢᱟᱱᱮ ᱛᱟᱨ ᱢᱚᱫᱽᱫᱷᱮ ᱠᱤᱪᱷᱩ ᱵᱷᱟᱜᱚᱞᱯᱩᱨ ᱟᱨ ᱵᱤᱨᱵᱷᱩᱢ ᱨᱮᱱᱟᱜ ᱠᱤᱪᱷᱩ ᱚᱝᱥᱚ ᱱᱤᱭᱮ ᱥᱟᱱᱛᱟᱞ ᱯᱚᱨᱜᱚᱱᱟ ᱰᱤᱥᱴᱨᱤᱠᱴ ᱠᱚ ᱠᱨᱤᱭᱮᱴ ᱠᱮᱫᱟ ᱠᱚ᱾ ᱚᱱᱟ ᱦᱚᱛᱮᱡ ᱛᱮᱜᱮ ᱦᱚᱭᱛᱳ ᱩᱱᱠᱩ ᱡᱟᱦᱟᱸᱭ ᱠᱚ ᱰᱤᱥᱯᱞᱮᱥᱢᱮᱱᱴ ᱠᱚ ᱮᱢᱟ ᱠᱚᱣᱟ, ᱩᱱᱠᱩ ᱦᱚᱛᱮᱡ ᱛᱮ ᱠᱤᱪᱷᱩᱴᱟ ᱠᱚ ᱰᱮᱥᱤᱢᱮᱴ ᱦᱩᱭᱩᱜᱼᱟ, ᱚᱱᱟ ᱦᱚᱛᱮᱡ ᱛᱮᱠᱚ ᱠᱚᱨᱟᱣ ᱛᱮ᱾ ᱛᱟᱨᱯᱚᱨ ᱚᱱᱟ ᱠᱤᱱᱛᱩ ᱫᱟᱵᱟᱣ ᱞᱟᱹᱜᱤᱫ ᱠᱤᱱᱛᱩ ᱰᱤᱥᱮᱢᱵᱚᱨ ᱨᱮ, ᱢᱟᱱᱮ 10th, ᱥᱚᱨᱤ, 10th November 1855 ᱨᱮ ᱢᱟᱨᱥᱟᱞ ᱞᱚ ᱠᱚ ᱞᱟᱹᱜᱩ ᱠᱮᱫᱟ ᱠᱚ᱾ ᱢᱟᱱᱮ ᱱᱤᱭᱟᱹ ᱦᱩᱞ ᱡᱟᱦᱟᱸ ᱤᱭᱟᱹ ᱞᱟᱹᱜᱤᱫ, ᱫᱚᱢᱚᱱ ᱞᱟᱹᱜᱤᱫ᱾ ᱢᱟᱨᱥᱟᱞ ᱞᱚ ᱢᱤᱫᱴᱟᱝ ᱠᱟᱱᱟ, ᱤᱧ ᱡᱮᱦᱮᱛᱩ ᱰᱤᱯᱷᱮᱱᱥ ᱤᱧ ᱛᱟᱦᱮᱸ ᱠᱟᱱᱟ, ᱮᱭᱟᱨ ᱯᱷᱳᱨᱥ ᱤᱧ ᱛᱟᱦᱮᱸ ᱠᱟᱱᱟ, ᱠᱟᱹᱴᱤᱡ ᱱᱤᱭᱟᱹ ᱢᱮᱛᱟ ᱠᱚᱜᱮ᱾ ᱢᱟᱨᱥᱟᱞ ᱞᱚ ᱛᱚ ᱱᱤᱭᱟᱹ ᱡᱚᱠᱷᱚᱱ ᱞᱚ ᱮᱱᱰ ᱚᱨᱰᱟᱨ ᱡᱚᱠᱷᱚᱱ ᱞᱳᱠᱟᱞ ᱠᱚᱢᱤᱭᱩᱱᱤᱴᱤ ᱵᱟ ᱞᱳᱠᱟᱞ ᱜᱚᱵᱷᱚᱨᱱᱢᱮᱱᱴ ᱵᱟ ᱥᱮᱱᱴᱨᱟᱞ ᱜᱚᱵᱷᱚᱨᱱᱢᱮᱱᱴ ᱡᱟᱦᱟᱸᱭ ᱜᱮ, ᱡᱮ ᱡᱟᱦᱟᱸᱭ ᱜᱚᱵᱷᱚᱨᱱᱢᱮᱱᱴ ᱢᱮᱱᱟᱭᱟ, ᱩᱱᱤ ᱜᱚᱵᱷᱚᱨᱱᱢᱮᱱᱴ ᱡᱩᱫᱤ unable to restore the law and order situation, ᱩᱱ ᱥᱚᱢᱚᱭ ᱫᱚ ᱢᱤᱞᱤᱴᱟᱨᱤ ᱠᱚ ᱦᱚᱦᱚ ᱟᱠᱚᱣᱟ ᱠᱚ᱾ ᱪᱮᱫ ᱞᱟᱹᱜᱤᱫ? To restore the law and order situation in the country. ᱛᱚ ᱚᱱᱟ ᱦᱤᱥᱟᱹᱵ ᱛᱮ ᱡᱮ ᱩᱱ ᱥᱚᱢᱚᱭ ᱫᱚ ᱨᱮᱥᱴᱳᱨ ᱢᱟᱱᱮ ᱪᱮᱫ? ᱩᱱ ᱥᱚᱢᱚᱭ ᱫᱚ ᱮᱡᱤᱴᱮᱥᱚᱱ ᱦᱩᱭᱩᱜ ᱠᱟᱱᱟ, ᱨᱤᱵᱷᱳᱞᱴ ᱦᱩᱭᱩᱜ ᱠᱟᱱᱟ ᱱᱩᱠᱩ ᱤᱭᱟᱹ, ᱟᱵᱚ ᱥᱟᱱᱛᱟᱲᱟᱜ᱾ ᱛᱚ ᱚᱱᱟ ᱠᱚ ᱫᱚᱢᱚᱱ ᱞᱟᱹᱜᱤᱫ ᱱᱩᱠᱩ ᱫᱚ ᱪᱮᱫ ᱵᱟᱝ, ᱴᱟᱢᱟᱠ ᱛᱩᱢᱫᱟᱜ ᱢᱮᱱᱟᱜᱼᱟ ᱮᱵᱚᱝ ᱟᱜᱼᱥᱟᱨ ᱢᱮᱱᱟᱜᱼᱟ, ᱠᱟᱹᱯᱤ ᱢᱮᱱᱟᱜᱼᱟ, ᱚᱱᱟ ᱠᱚᱜᱮ ᱢᱮᱱᱟᱜᱼᱟ᱾ ᱠᱤᱱᱛᱩ ᱩᱱᱠᱩᱣᱟᱜ ᱫᱚ ᱵᱚᱱᱫᱩᱠ ᱢᱮᱱᱟᱜᱼᱟ, ᱨᱟᱭᱯᱷᱮᱞ ᱢᱮᱱᱟᱜᱼᱟ, ᱠᱟᱢᱟᱱ ᱢᱮᱱᱟᱜᱼᱟ, ᱤᱛᱛᱟᱫᱤ ᱤᱛᱛᱟᱫᱤ᱾ ᱱᱚᱛᱩᱱ ᱡᱮ ᱢᱟᱱᱮ ᱚᱥᱛᱨᱚ ᱥᱚᱥᱛᱨᱚ ᱛᱟᱦᱮᱸ ᱠᱟᱱᱟ, ᱚᱱᱟ ᱚᱥᱛᱨᱚ ᱥᱚᱥᱛᱨᱚ ᱱᱤᱭᱮ ᱡᱷᱚᱛᱚ ᱡᱤᱱᱤᱥ ᱠᱚ ᱫᱚᱢᱚᱱ ᱠᱮᱫᱟ ᱠᱚ ᱯᱩᱨᱟᱹ ᱮᱠᱵᱟᱨᱮ᱾ ᱯᱩᱨᱟᱹ ᱠᱚ ᱟᱵᱚᱨᱮᱱ ᱡᱮ ᱥᱚᱭᱱᱤᱠ ᱠᱚ ᱛᱟᱦᱮᱸ ᱠᱟᱱᱟ, ᱯᱚᱨᱚᱵᱚᱨᱛᱤ ᱠᱟᱞᱮ ᱡᱟᱱᱟ ᱜᱮᱥᱮ, ᱢᱟᱱᱮ ᱯᱨᱟᱭ 50 ᱴᱩ 60,000 ᱦᱚᱲ ᱠᱚ ᱟᱵᱚ ᱦᱚᱲ ᱦᱚᱯᱚᱱ ᱠᱚ ᱜᱚᱡ ᱦᱚᱪᱚ ᱟᱠᱟᱱᱟ᱾ ᱡᱟᱦᱟᱸ ᱞᱮᱠᱟ ᱠᱚ ᱫᱚᱢᱚᱱ, ᱠᱤᱱᱛᱩ ᱚᱱᱟ ᱨᱮᱠᱚᱨᱰ ᱦᱚᱸ ᱵᱟᱝ ᱠᱚ ᱫᱚᱦᱚ, ᱤᱪᱪᱷᱟᱹ ᱠᱟᱛᱮ ᱜᱮ, ᱡᱟᱛᱮ ᱟᱨᱚ ᱠᱚ ᱢᱮᱱᱫᱟ ᱩᱱᱠᱩ ᱫᱚ ᱵᱤᱪᱪᱷᱤᱱᱱᱚ ᱟᱱᱫᱳᱞᱚᱱ ᱫᱟᱠᱚ, ᱱᱤᱡᱮ ᱞᱟᱹᱜᱤᱫ ᱠᱳᱱᱳ ᱚᱯᱷᱤᱥᱟᱨ ᱫᱚᱢᱚᱱᱮᱫ ᱠᱮᱫ ᱠᱚᱣᱟ ᱠᱤᱱᱛᱩ᱾ ᱛᱟᱨᱯᱚᱨᱮ, ᱯᱚᱨᱮᱨ ᱡᱚᱠᱷᱚᱱ ᱩᱱᱠᱩ ᱫᱚ 1856 ᱨᱮ ᱜᱚᱡ ᱠᱮᱫ ᱠᱤᱱᱟ ᱠᱚ ᱯᱷᱮᱵᱽᱨᱩᱣᱟᱨᱤ ᱨᱮ, ᱯᱷᱟᱹᱥᱤ ᱠᱮᱫ ᱠᱤᱱᱟ ᱠᱚ ᱵᱷᱚᱜᱽᱱᱟᱰᱤᱦᱤ ᱨᱮ, ᱵᱷᱚᱜᱽᱱᱟᱰᱤᱦᱤ ᱨᱮ ᱟᱢ ᱫᱚᱠᱚ ᱚᱸᱰᱮ ᱠᱚ ᱯᱷᱟᱹᱥᱤ ᱠᱮᱫ ᱠᱤᱱᱟ᱾ ᱦᱚᱭᱛᱚ ᱰᱤᱯᱷᱟᱨ ᱫᱟᱲᱮᱭᱟᱜᱼᱟ ᱠᱤᱪᱷᱩᱴᱟ᱾ ᱛᱟᱨᱯᱚᱨᱮ ᱵᱚᱪᱷᱚᱨ ᱡᱮ ᱤᱱᱰᱤᱭᱟᱱ ᱨᱤᱵᱷᱚᱞᱩᱥᱚᱱ ᱚᱯᱷ 1857, ᱛᱚ ᱚᱱᱟᱛᱮ ᱥᱤᱯᱟᱦᱤ ᱵᱤᱫᱽᱨᱳᱦᱚ, ᱡᱟᱦᱟᱸ ᱥᱤᱯᱟᱦᱤ ᱵᱤᱫᱽᱨᱳᱦᱚ, ᱱᱤᱭᱟᱹ ᱢᱤᱫᱴᱮᱱ ᱮᱯᱷᱮᱠᱴ ᱠᱟᱱᱟ ᱡᱚᱫᱤᱭᱳ, ᱠᱤᱱᱛᱩ ᱱᱤᱭᱟᱹ ᱟᱵᱚ ᱡᱮᱦᱮᱛᱩ ᱥᱟᱱᱛᱟᱲ ᱦᱚᱯᱚᱱ ᱵᱟᱵᱚᱱ ᱛᱟᱦᱮᱸ ᱠᱟᱱᱟ, ᱚᱛᱷᱚᱪᱚ ᱤᱱᱰᱤᱭᱟᱱ ᱯᱷᱨᱤᱰᱚᱢ ᱥᱴᱨᱟᱜᱮᱞ ᱨᱮ ᱟᱹᱰᱤ ᱜᱩᱨᱩᱛᱛᱚ ᱛᱟᱦᱮᱸ ᱠᱟᱱᱟ᱾ ᱚᱠᱚᱭ ᱦᱚᱸ ᱚᱥᱤᱠᱟᱨ ᱵᱟᱝ ᱠᱚ ᱫᱟᱲᱮᱭᱟᱜᱼᱟ ᱡᱮ ᱯᱳᱭᱞᱳ ᱡᱟᱦᱟᱸ ᱟᱵᱚ ᱦᱩᱞ ᱵᱤᱫᱽᱨᱳᱦᱚ ᱦᱩᱭ ᱞᱮᱱᱟ, ᱚᱱᱟ ᱥᱚᱝᱜᱮ ᱱᱤᱭᱟᱹᱴᱟᱜ ᱠᱤᱪᱷᱩᱴᱟ ᱦᱚᱞᱮᱣ ᱠᱤᱪᱷᱩᱴᱟ ᱱᱤᱭᱟᱹ ᱨᱮᱱᱟᱜ ᱤᱱᱯᱷᱞᱩᱭᱮᱱᱥ ᱛᱟᱦᱮᱸ ᱠᱟᱱᱟ, ᱚᱱᱟ ᱚᱥᱤᱠᱟᱨ ᱵᱟᱝ ᱠᱚ ᱫᱟᱲᱮᱭᱟᱜᱼᱟ᱾ ᱱᱤᱭᱟᱹ ᱫᱚ ᱰᱟᱭᱨᱮᱠᱴ ᱜᱚᱵᱷᱚᱨᱱᱢᱮᱱᱴ ᱯᱚᱨᱡᱚᱱᱛᱚ ᱠᱚ ᱤᱭᱟᱹ ᱞᱮᱫ ᱠᱚᱣᱟ, ᱚᱱᱟᱛᱮ ᱦᱚᱭᱛᱚ ᱦᱩᱞ ᱵᱤᱫᱽᱨᱳᱦᱚ ᱵᱮᱥᱤ ᱠᱚ, ᱢᱟᱱᱮ ᱥᱤᱯᱟᱦᱤ ᱵᱤᱫᱽᱨᱳᱦᱚ ᱵᱮᱥᱤ ᱠᱚ ᱜᱩᱨᱩᱛᱛᱚ ᱠᱚ ᱮᱢ ᱠᱟᱫᱟ, ᱠᱤᱱᱛᱩ ᱟᱵᱚᱣᱟᱜ ᱡᱮ ᱜᱩᱨᱩᱛᱛᱚ ᱛᱟᱦᱮᱸ ᱠᱟᱱᱟ ᱯᱚᱨᱚᱵᱚᱨᱛᱤ ᱠᱷᱮᱛᱨᱮ, ᱛᱚ ᱚᱱᱟ ᱫᱚ ᱚᱥᱤᱠᱟᱨ ᱠᱳᱱᱳ ᱡᱟᱭᱜᱟ ᱵᱟᱹᱱᱩᱜᱼᱟ᱾ ᱛᱟᱨᱯᱚᱨᱮ 1859 ᱨᱮ, ᱯᱚᱨ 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 ᱤᱧ ᱢᱮᱱ ᱤᱫᱤ, 1859 ᱨᱮ ᱵᱮᱝᱜᱚᱞ ᱴᱮᱱᱟᱥᱤ ᱮᱠᱴ ᱠᱚ ᱠᱚᱨᱟᱣ ᱠᱮᱫᱟ᱾ ᱩᱱᱠᱩ ᱵᱮᱝᱜᱚᱞ ᱴᱮᱱᱟᱥᱤ ᱮᱠᱴ ᱢᱟᱱᱮ ᱱᱤᱭᱟᱹ ᱨᱮ ᱢᱮᱱ ᱫᱟᱠᱚ, ᱢᱮᱱᱫᱟ ᱚᱱᱮ ᱡᱮ ᱰᱤᱥᱯᱞᱮᱥᱢᱮᱱᱴ ᱢᱮᱱᱛᱮ ᱠᱚᱣᱟ ᱠᱚ, ᱡᱚᱢᱤ ᱢᱟᱱᱮ ᱪᱤᱨᱚᱥᱛᱷᱟᱭᱤ ᱵᱚᱱᱫᱳᱵᱚᱥᱛᱚ ᱨᱮ ᱡᱟᱦᱟᱸ ᱠᱚᱨᱟᱣ ᱠᱟᱫᱟ ᱠᱚ, ᱡᱮ ᱪᱤᱨᱚᱥᱛᱷᱟᱭᱤ ᱵᱚᱱᱫᱳᱵᱚᱥᱛᱚ ᱡᱟᱦᱟᱸ ᱠᱚ ᱠᱚᱨᱟᱣ ᱞᱮᱫᱟ, ᱡᱮ ᱡᱩᱫᱤ ᱴᱮᱠᱥ ᱵᱟᱢ ᱮᱢ ᱫᱟᱲᱮᱭᱟᱜ ᱠᱷᱟᱱ, ᱛᱟᱦᱚᱞᱮ ᱚᱴᱳᱢᱮᱴᱤᱠᱮᱞᱤ ᱟᱢ ᱡᱚᱢᱤᱫᱟᱨ ᱢᱚᱦᱟᱡᱚᱱ ᱩᱱᱠᱩ ᱠᱚ ᱦᱟᱛᱟᱣ ᱛᱟᱢᱟ ᱠᱚ, ᱵᱟ ᱤᱥᱴ ᱤᱱᱰᱤᱭᱟ ᱠᱳᱢᱯᱟᱱᱤ ᱠᱚ ᱦᱟᱛᱟᱣ ᱛᱟᱢᱟ ᱡᱚᱢᱤ᱾ ᱠᱤᱱᱛᱩ ᱱᱤᱭᱟᱹ ᱮᱠᱴ ᱨᱮ, ᱡᱮ ᱵᱮᱝᱜᱚᱞ ᱴᱮᱱᱮᱱᱥᱤ ᱮᱠᱴ 1859 ᱨᱮ ᱠᱚ ᱢᱤᱫᱴᱟᱝ ᱠᱚ ᱠᱚᱨᱟᱣ ᱠᱮᱫᱟ, ᱩᱱᱠᱩ ᱱᱤᱭᱟᱹ ᱮᱡᱤᱴᱮᱥᱚᱱ ᱠᱤᱪᱷᱩ ᱫᱚᱢᱚᱱ ᱞᱟᱹᱜᱤᱫ ᱦᱚᱸ ᱡᱮᱵᱷᱟᱵᱮ ᱦᱳᱠ ᱠᱚᱨᱟᱣ ᱞᱟᱹᱜᱤᱫ ᱢᱮᱱ ᱫᱟᱠᱚ ᱠᱤ ᱡᱟᱦᱟᱸᱭ ᱡᱩᱫᱤ ᱠᱚ ᱯᱨᱚᱢᱟᱱ ᱫᱟᱲᱮᱭᱟᱜ ᱠᱷᱟᱱ, ᱡᱟᱦᱟᱸᱭ ᱜᱮ, ᱡᱮᱠᱳᱱᱳ ᱠᱚᱢᱤᱭᱩᱱᱤᱴᱤ ᱵᱟ ᱡᱮᱠᱳᱱᱳ ᱦᱚᱲ ᱜᱮ, ᱡᱮᱠᱳᱱᱳ ᱯᱤᱡᱮᱱᱴ, ᱡᱮᱠᱳᱱᱳ ᱯᱨᱚᱡᱟ ᱜᱮ ᱡᱩᱫᱤ ᱯᱨᱚᱢᱟᱱ ᱫᱟᱲᱮᱭᱟᱜ ᱠᱷᱟᱱ, ᱱᱤᱭᱟᱹ ᱡᱚᱢᱤ ᱤᱧ 12 ᱵᱚᱪᱷᱚᱨ ᱫᱷᱚᱨᱮᱧ ᱪᱟᱥ ᱮᱫᱟᱹᱧ, 12 ᱵᱚᱪᱷᱚᱨ ᱫᱷᱚᱨᱮ ᱢᱤᱱᱟᱹᱧᱟ, ᱚᱴᱳᱢᱮᱴᱤᱠᱮᱞᱤ ᱩᱱᱤᱭᱟᱜ ᱦᱩᱭᱩᱜᱼᱟ, ᱩᱱᱤ ᱠᱷᱚᱱ ᱚᱠᱚᱭ ᱦᱚᱸ ᱜᱚᱵᱷᱚᱨᱱᱢᱮᱱᱴ ᱦᱚᱸ ᱵᱟᱭ ᱦᱟᱛᱟᱣ ᱫᱟᱲᱮᱭᱟᱜᱼᱟ᱾ ᱜᱚᱵᱷᱚᱨᱱᱢᱮᱱᱴ ᱜᱮ ᱱᱤᱭᱟᱹ ᱮᱠᱴ ᱠᱚᱨᱟᱣ ᱠᱮᱫᱟᱭ, ᱡᱩᱫᱤ ᱵᱮᱝᱜᱚᱞ ᱴᱮᱱᱟᱥᱤ ᱮᱠᱴ 1859 ᱚᱱᱟ ᱠᱚᱨᱟᱣ ᱠᱮᱫᱟ᱾ ᱛᱚ ᱚᱱᱟ ᱠᱚᱨᱟᱣ ᱯᱚᱨᱮ ᱛᱟᱨ ᱢᱟᱱᱮ ᱠᱤᱪᱷᱩᱴᱟ ᱦᱚᱞᱮᱣ ᱚᱱᱟ ᱨᱮᱱᱟᱜ ᱮᱯᱷᱮᱠᱴ ᱠᱷᱚᱱ ᱜᱮ ᱱᱤᱭᱟᱹ, ᱠᱟᱨᱚᱱ ᱚᱱᱟ ᱡᱚᱢᱤ ᱯᱮ ᱟᱯᱮ ᱫᱚᱠᱷᱚᱞ ᱯᱮ ᱦᱟᱛᱟᱣ ᱮᱫᱟ, ᱥᱩᱛᱚᱨᱟᱝ ᱱᱤᱭᱟᱹ ᱠᱤᱪᱷᱩᱴᱟ ᱫᱚᱢᱚᱱ ᱞᱟᱹᱜᱤᱫ ᱦᱚᱭᱛᱳ ᱱᱤᱭᱟᱹ ᱦᱚᱸ ᱠᱚᱨᱟᱣ ᱫᱟᱠᱚ, ᱚᱱᱟ ᱦᱚᱸᱠᱚ ᱢᱮᱱ ᱫᱟᱠᱚ᱾ ᱛᱟᱨᱯᱚᱨᱮ 1876, 59 ᱠᱷᱚᱱ 1876 ᱪᱮᱫ ᱠᱚ ᱢᱮᱛᱟᱜᱼᱟ? ᱥᱟᱱᱛᱟᱞ ᱯᱚᱨᱜᱚᱱᱟ ᱴᱮᱱᱟᱥᱤ ᱮᱠᱴ᱾ ᱥᱟᱱᱛᱟᱞ ᱯᱚᱨᱜᱚᱱᱟ ᱴᱮᱱᱟᱥᱤ ᱮᱠᱴ ᱱᱤᱭᱟᱹ ᱞᱟᱹᱜᱤᱫ ᱪᱮᱫ ᱠᱟᱱᱟ? ᱢᱟᱱᱮ ᱪᱮᱫ ᱠᱚ ᱢᱮᱱᱟ, ᱡᱚᱢᱤ ᱴᱨᱟᱱᱥᱯᱷᱟᱨ, ᱡᱟᱛᱮ ᱡᱚᱢᱤ ᱦᱚᱥᱛᱟᱱᱛᱚᱨᱚᱱ ᱡᱟᱦᱟᱸ ᱠᱚ ᱢᱮᱱᱟ ᱠᱚ, ᱢᱤᱫᱴᱟᱝ ᱠᱷᱚᱱ ᱴᱨᱟᱭᱵᱟᱞ ᱠᱷᱚᱱ ᱱᱚᱱ ᱴᱨᱟᱭᱵᱟᱞ, ᱴᱨᱟᱭᱵᱟᱞ ᱴᱩ ᱴᱨᱟᱭᱵᱟᱞ, ᱪᱮᱫ ᱞᱮᱠᱟ ᱦᱩᱭᱩᱜ ᱠᱟᱱᱟ, ᱚᱱᱟ ᱨᱮᱱᱟᱜ ᱠᱤᱪᱷᱩ ᱠᱞᱚᱡᱽ ᱠᱚ ᱮᱢ ᱠᱮᱫᱟ ᱠᱚ, ᱠᱤᱪᱷᱩ ᱪᱤᱠᱟᱹᱛᱮ ᱦᱩᱭᱩᱜᱼᱟ, ᱪᱤᱠᱟᱹᱛᱮ ᱵᱟᱝ ᱦᱩᱭᱩᱜᱼᱟ᱾ ᱤᱧ ᱢᱤᱫᱴᱮᱱ ᱵᱟᱨᱭᱟ ᱯᱮᱭᱟ ᱠᱞᱚᱡᱽ ᱤᱧ ᱩᱰᱩᱠ ᱢᱮᱛᱟ ᱯᱮ ᱠᱟᱹᱱᱟᱹᱧ, ᱡᱮ ᱱᱤᱭᱟᱹ ᱨᱮᱱᱟᱜ ᱢᱤᱫᱴᱟᱝ ᱤᱭᱟᱹᱭ ᱫᱟᱠᱚ, ᱡᱮ ᱯᱚᱨ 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 ᱪᱮᱫ ᱠᱚ ᱢᱮᱱ ᱫᱟᱠᱚ, ᱡᱮ ᱴᱨᱟᱭᱵᱟᱞ দের জমি, মানে নন ট্রাইবাল তাদের বিক্রি করতে পারবে না, ᱢᱟᱱᱮ ᱵᱟᱝ ᱠᱚ ᱟᱹᱠᱷᱨᱤᱧ ᱫᱟᱲᱮᱭᱟᱜᱼᱟ ᱠᱚ᱾ ᱟᱹᱠᱷᱨᱤᱧ ᱞᱮᱠᱷᱟᱱ ᱛᱟᱦᱚᱞᱮ ᱠᱤᱱᱛᱩ ᱢᱤᱫᱴᱟᱝ ᱨᱮᱥᱴᱨᱤᱠᱥᱚᱱ ᱢᱮᱱᱟᱜᱼᱟ, ᱮᱵᱚᱝ ᱚᱱᱟ ᱦᱚᱛᱮᱡ ᱛᱮ ᱱᱤᱭᱟᱹ ᱮᱠᱴ ᱠᱚ, ᱥᱟᱱᱛᱟᱞ ᱯᱚᱨᱜᱚᱱᱟ ᱮᱠᱴ, ᱚᱱᱟ ᱨᱮᱱᱟᱜ ᱯᱚᱨᱮ ᱨᱮᱱᱟᱜ ᱮᱯᱷᱮᱠᱴ ᱤᱧ ᱯᱚᱨᱮᱧ ᱢᱮᱱᱫᱟᱹᱧ, ᱱᱤᱭᱟᱹ ᱠᱚ ᱩᱰᱩᱠ ᱞᱮᱜᱮ᱾ ᱛᱟᱨᱯᱚᱨᱮ ᱦᱚᱪᱪᱷᱮ 1899, 1899 ᱟᱵᱚ ᱵᱟᱲᱟᱭᱟᱵᱚᱱ ᱵᱤᱨᱥᱟ ᱢᱩᱱᱰᱟ ᱢᱩভᱢᱮᱱᱴ ᱟᱨᱟᱢᱵᱷᱚᱭᱮᱱᱟ᱾ ᱢᱮᱱ ᱩᱱᱠᱩ ᱦᱚᱸ ᱡᱚᱠᱷᱚᱱ ᱵᱤᱨᱥᱟ ᱢᱩᱱᱰᱟ ᱦᱚᱸ, ᱩᱱᱤ ᱦᱚᱸ ᱛᱚ ᱥᱟᱱᱛᱟᱞ, ᱢᱟᱱᱮ ᱢᱩᱱᱰᱟ ᱠᱚᱢᱤᱭᱩᱱᱤᱴᱤ ᱠᱟᱱᱟ, ᱟᱹᱫᱤᱵᱟᱹᱥᱤ ᱜᱨᱩᱯ ᱨᱤᱱᱤᱡ ᱠᱟᱱᱟ, ᱩᱱᱠᱩ ᱦᱚᱸ ᱢᱩᱱᱰᱟ ᱨᱟᱡᱽ ᱵᱟ ᱤᱱᱰᱤᱯᱮᱱᱰᱮᱱᱥ ᱞᱟᱹᱜᱤᱫ ᱠᱚ ᱡᱩᱛ ᱮᱫᱟ᱾ ᱠᱤᱱᱛᱩ ᱩᱱᱠᱩᱣᱟᱜ ᱦᱚᱸ ᱡᱩᱫᱤ ᱫᱷᱚᱨᱛᱮ ᱤᱱᱰᱟᱭᱨᱮᱠᱴᱞᱤ ᱤᱱᱯᱷᱞᱩᱭᱮᱱᱥ ᱠᱤᱱᱛᱩ ᱥᱮᱭ ᱛᱤᱞᱠᱟ ᱢᱟᱹᱡᱷᱤ ᱵᱟ ᱥᱤᱫᱩ ᱠᱟᱹᱱᱦᱩ ᱠᱷᱚᱱ ᱠᱚ ᱧᱟᱢ ᱠᱟᱫᱟ, ᱚᱱᱟ ᱚᱥᱤᱠᱟᱨ ᱨᱮᱱᱟᱜ ᱠᱳᱱᱳ ᱠᱟᱛᱷᱟ ᱵᱟᱹᱱᱩᱜᱼᱟ᱾ ᱚᱱᱟ ᱦᱚᱛᱮᱡ ᱛᱮᱜᱮ ᱦᱚᱭᱛᱳ ᱵᱤᱨᱥᱟ ᱢᱩᱱᱰᱟ ᱨᱮᱱᱟᱜ ᱩᱱᱠᱩ ᱡᱚᱠᱷᱚᱱ 1899 ᱴᱩ 1900 ᱡᱚᱠᱷᱚᱱ ᱢᱩভᱢᱮᱱᱴ ᱨᱟᱠᱟᱵ ᱞᱮᱫᱟ, ᱚᱱᱟ ᱢᱩভᱢᱮᱱᱴ ᱦᱚᱸ ᱠᱚᱨᱟᱣ ᱤᱭᱟᱹ ᱞᱮᱫᱟ ᱠᱚ᱾ ᱛᱟᱨᱯᱚᱨ ᱢᱤᱫ ᱡᱟᱦᱟᱸ ᱠᱷᱩᱵ ᱵᱚᱲᱚ ᱯᱚᱨᱤᱵᱚᱨᱛᱚᱱ ᱦᱩᱭ ᱠᱟᱱᱟ, ᱤᱝᱨᱮᱡᱽ ᱥᱚᱨᱠᱟᱨ ᱵᱷᱟᱵᱟᱣ ᱛᱮ ᱠᱷᱩᱵ ᱪᱤᱱᱛᱟᱹ ᱵᱷᱟᱵᱽᱱᱟ ᱠᱟᱛᱮ ᱠᱚᱨᱟᱣ ᱦᱩᱭ ᱠᱟᱱ ᱛᱟᱭᱟ, ᱪᱷᱳᱴᱳ ᱱᱟᱜᱽᱯᱩᱨ ᱴᱮᱱᱟᱥᱤ ᱮᱠᱴ 1908, 1908 ᱥᱟᱞ ᱨᱮ ᱪᱷᱳᱴᱳ ᱱᱟᱜᱽᱯᱩᱨ ᱴᱮᱱᱟᱥᱤ ᱮᱠᱴ ᱨᱮ ᱱᱤᱭᱟᱹ ᱮᱠᱴ ᱫᱚ ᱟᱞᱟᱫᱟ ᱟᱞᱟᱫᱟ ᱥᱮᱠᱥᱚᱱ ᱠᱟᱛᱮ ᱟᱞᱟᱫᱟ ᱟᱞᱟᱫᱟ ᱵᱷᱟᱜᱽ ᱠᱚ ᱢᱮᱱ ᱠᱟᱫᱟ ᱠᱚ᱾ ᱚᱱᱟ ᱪᱮᱫ ᱞᱮᱠᱟ? ᱚᱱᱟ ᱠᱷᱟᱹᱱᱤᱠ ᱞᱟᱦᱟ ᱨᱮᱠᱚ ᱪᱮᱫ ᱠᱚ ᱢᱮᱱᱟ, ᱥᱟᱱᱛᱟᱞ ᱯᱚᱨᱜᱚᱱᱟ ᱴᱮᱱᱟᱥᱤ ᱮᱠᱴ 1876, ᱡᱚᱢᱤ ᱥᱳᱥᱚᱱ ᱠᱚᱨᱟ ᱡᱟᱵᱮ ᱱᱟ, ᱚᱠᱚᱭ ᱦᱚᱸ ᱵᱟᱝᱠᱚ ᱮᱢ ᱫᱟᱲᱮᱭᱟᱠᱚ, ᱥᱮ ᱴᱨᱟᱭᱵᱟᱞ ᱴᱩ ᱴᱨᱟᱭᱵᱟᱞ ᱦᱳᱠ, ᱴᱨᱟᱭᱵᱟᱞ ᱴᱩ ᱱᱚᱱ ᱴᱨᱟᱭᱵᱟᱞ ᱦᱳᱠ, ᱪᱮᱫ ᱵᱟᱝᱠᱚ ᱮᱢ ᱫᱟᱲᱮᱭᱟᱜᱼᱟ᱾ ᱱᱤᱭᱟᱹ ᱨᱮ ᱠᱤᱱᱛᱩ ᱠᱟᱹᱴᱤᱡ ᱠᱚ ᱵᱷᱟᱜᱽ ᱠᱟᱫᱟ ᱠᱚ, ᱠᱟᱹᱴᱤᱡ ᱢᱚᱰᱤᱯᱷᱤᱠᱮᱥᱚᱱ ᱠᱟᱛᱮ ᱟᱹᱰᱤ ᱠᱤᱪᱷᱩ ᱠᱚ ᱮᱢ ᱠᱟᱫᱟ᱾ ᱛᱚ ᱢᱤᱫᱴᱟᱝ ᱢᱤᱫᱴᱟᱝ ᱤᱧ ᱢᱮᱱᱫᱟᱹᱧ ᱪᱮᱫ ᱞᱮᱠᱟ, ᱡᱮ ᱥᱮᱠᱥᱚᱱ 46 ᱨᱮ, ᱪᱷᱳᱴᱳ ᱱᱟᱜᱽᱯᱩᱨ ᱴᱮᱱᱟᱥᱤ ᱮᱠᱴ 1908 ᱨᱮ ᱥᱮᱠᱥᱚᱱ 46 ᱨᱮᱠᱚ ᱢᱮᱱ ᱠᱟᱫᱟ, ᱴᱨᱟᱭᱵᱟᱞ ᱴᱩ ᱴᱨᱟᱭᱵᱟᱞ ᱡᱚᱢᱤ ᱦᱚᱥᱛᱟᱱᱛᱚᱨ ᱦᱩᱭ ᱫᱟᱲᱮᱭᱟᱜᱼᱟ, ᱠᱤᱱᱛᱩ ᱰᱮᱯᱩᱴᱤ ᱠᱚᱢᱤᱥᱚᱱᱟᱨ ᱯᱟᱨᱢᱤᱥᱚᱱ ᱦᱟᱛᱟᱣ ᱦᱩᱭᱩᱜᱼᱟ᱾ ᱵᱷᱟᱭ ᱴᱷᱮᱱ ᱟᱸᱡᱚᱢ ᱯᱮ, ᱴᱨᱟᱭᱵᱟᱞ ᱴᱩ ᱴᱨᱟᱭᱵᱟᱞ, ᱟᱵᱚ ᱦᱚᱲ ᱦᱚᱯᱚᱱ ᱴᱩ ᱦᱚᱲ ᱦᱚᱯᱚᱱ ᱵᱟ ᱚᱱᱱᱚ ᱴᱨᱟᱭᱵᱟᱞ ᱨᱮᱫᱚ ᱚᱱᱱᱚ ᱡᱟᱦᱟᱸ ᱠᱚᱢᱤউᱱᱤᱴᱤ ᱢᱮᱱᱟᱜ ᱠᱚᱣᱟ, ᱩᱱᱠᱩ ᱥᱚᱸᱜᱮ ᱡᱚᱢᱤ ᱦᱚᱥᱛᱟᱱᱛᱚᱨ ᱦᱩᱭ ᱫᱟᱲᱮᱭᱟᱜᱼᱟ, ᱮᱢ ᱫᱟᱲᱮᱭᱟᱜᱼᱟ, ᱠᱤᱱᱛᱩ ᱰᱮᱯᱩᱴᱤ ᱠᱚᱢᱤᱥᱚᱱᱟᱨ ᱯᱟᱨᱢᱤᱥᱚᱱ ᱦᱟᱛᱟᱣ ᱦᱩᱭᱩᱜᱼᱟ᱾ ᱛᱟᱨ ᱢᱟᱱᱮ ᱟᱨ ᱢᱤᱫᱴᱟᱝ ᱢᱮᱱᱫᱟᱭ, ᱥᱮᱠᱥᱚᱱ 49 ᱨᱮ, ᱥᱮᱠᱥᱚᱱ 49 ᱨᱮ ᱢᱮᱱᱫᱟᱭ ᱡᱮ tribal to tribal or non tribal, non tribal ᱡᱮ ᱩᱱᱠᱩ ᱮᱠᱴ ᱤᱭᱟᱹ ᱫᱟᱲᱮᱭᱟᱜᱼᱟ ᱠᱚ, ᱡᱮ ᱠᱤᱪᱷᱩ ᱤᱱᱰᱟᱥᱴᱨᱤ ᱞᱟᱹᱜᱤᱫ ᱵᱟ ᱮᱜᱽᱨᱤᱠᱟᱞᱪᱟᱨ ᱯᱟᱨᱯᱟᱥ ᱠᱚ ᱴᱨᱟᱱᱥᱯᱷᱟᱨ ᱫᱟᱲᱮᱭᱟᱜᱼᱟ, ᱢᱟᱱᱮ ᱴᱨᱟᱭᱵᱟᱞ ᱴᱩ ᱱᱚᱱ ᱴᱨᱟᱭᱵᱟᱞ ᱴᱷᱮᱱ ᱡᱚᱢᱤ ᱠᱚ ᱴᱨᱟᱱᱥᱯᱷᱟᱨ ᱫᱟᱲᱮᱭᱟᱜᱼᱟ, ᱚᱱᱟ ᱴᱨᱟᱱᱥᱯᱷᱟᱨ ᱠᱤᱱᱛᱩ ᱯᱟᱨᱢᱤᱥᱚᱱ ᱦᱟᱛᱟᱣ ᱦᱩᱭᱩᱜᱼᱟ department of revenue department, sorry, revenue inspector ᱡᱟᱦᱟᱸᱭ ᱱᱤᱛᱚᱜ ᱵᱚᱱ ᱵᱩᱡᱟ ᱠᱚ, ᱨᱮᱵᱷᱮᱱᱤᱭᱩ ᱰᱤᱯᱟᱨᱴᱢᱮᱱᱴ ᱠᱷᱚᱱ, ᱢᱟᱱᱮ ᱴᱮᱠᱥ ᱰᱤᱯᱟᱨᱴᱢᱮᱱᱴ ᱠᱷᱚᱱ ᱩᱱᱠᱩ ᱦᱟᱛᱟᱣ ᱦᱩᱭᱩᱜᱼᱟ᱾ ᱠᱤᱱᱛᱩ ᱯᱨᱚᱵᱷᱤᱥᱚᱱ ᱪᱮᱫ ᱛᱟᱦᱮᱱᱟ? ᱡᱮ ᱟᱯᱮ ᱠᱚᱨᱟᱣ ᱯᱮ ᱤᱱᱰᱟᱥᱴᱨᱤ ᱞᱟᱹᱜᱤᱫ ᱠᱤᱝᱵᱟ ᱮᱜᱽᱨᱤᱠᱟᱞᱪᱟᱨ ᱞᱟᱹᱜᱤᱫ, ᱚᱱᱟ ᱤᱱᱰᱟᱥᱴᱨᱤ, ᱚᱱᱟ ᱡᱟᱛᱮ ᱦᱩᱭᱩᱜ ᱢᱟ ᱮᱵᱚᱝ ᱮᱜᱽᱨᱤᱠᱟᱞᱪᱟᱨ ᱦᱚᱸ ᱡᱟᱛᱮ ᱦᱩᱭᱩᱜ ᱢᱟ ᱵᱮᱯᱚᱠ ᱵᱷᱟᱵᱮ, ᱡᱮᱴᱟ ᱰᱮᱵᱷᱞᱚᱯᱢᱮᱱᱴ ᱦᱩᱭᱩᱜᱼᱟ ᱚᱱᱟ ᱚᱧᱪᱚᱞ ᱨᱮ ᱮᱵᱚᱝ ᱫᱮᱥ ᱨᱮᱱᱟᱜ, ᱚᱱᱟ ᱦᱤᱥᱟᱹᱵ ᱛᱮ᱾ ᱮᱵᱚᱝ ᱢᱮᱱᱫᱟ, ᱛᱟᱨᱯᱚᱨ ᱥᱮᱠᱥᱚᱱ 71 ᱠᱚ ᱢᱮᱱ ᱠᱮᱫᱟ, 71 ᱠᱚ ᱢᱤᱫᱴᱟᱝ ᱯᱨᱚᱵᱷᱤᱥᱚᱱ ᱠᱚ ᱮᱢ ᱠᱮᱫᱟ ᱡᱮ ᱴᱨᱟᱭᱵᱟᱞ ᱟᱜ ᱟᱵᱟᱨ ᱡᱚᱢᱤ ᱡᱩᱫᱤ, ᱢᱟᱱᱮ, ᱴᱨᱟᱭᱵᱟᱞ ᱴᱩ ᱱᱚᱱ ᱴᱨᱟᱭᱵᱟᱞ ᱴᱨᱟᱱᱥᱯᱷᱟᱨ ᱨᱮᱭᱟᱜ ᱠᱟᱛᱷᱟ ᱦᱩᱭᱩᱜ ᱠᱟᱱᱟ ᱱᱤᱭᱟᱹ ᱨᱮᱦᱚᱸ, ᱥᱮᱠᱥᱚᱱ 71, ᱴᱨᱟᱭᱵᱟᱞ ᱟᱜ ᱡᱚᱢᱤ ᱦᱟᱛᱟᱣ ᱫᱟᱲᱮᱭᱟᱜᱼᱟ, ᱠᱤᱱᱛᱩ ᱡᱳᱨ ᱠᱟᱛᱮ ᱡᱩᱫᱤ ᱦᱟᱛᱟᱣ ᱠᱟᱱᱟ ᱱᱚᱱ ᱴᱨᱟᱭᱵᱟᱞ ᱜᱨᱩᱯ, ᱛᱟᱦᱚᱞᱮ ᱠᱤᱱᱛᱩ ᱚᱱᱟ ᱯᱨᱚᱵᱷᱤᱥᱚᱱ ᱠᱚ ᱵᱚᱱᱫᱚ ᱠᱮᱫᱟ᱾ ᱢᱟᱱᱮ, ᱥᱮᱠᱥᱚᱱ 71 ᱨᱮᱠᱚ ᱢᱮᱱ ᱠᱮᱫᱟ ᱡᱮ ᱴᱨᱟᱭᱵᱟᱞ ᱴᱩ ᱱᱚᱱ ᱴᱨᱟᱭᱵᱟᱞ ᱴᱨᱟᱱᱥᱯᱷᱟᱨ ᱡᱩᱫᱤ ᱡᱳᱨ ᱠᱟᱛᱮ ᱦᱩᱭ ᱠᱟᱱ, ᱮᱱᱠᱨᱳᱪᱢᱮᱱᱴ ᱡᱩᱫᱤ ᱦᱩᱭ ᱠᱟᱱ ᱠᱷᱟᱱ, ᱛᱟᱦᱚᱞᱮ ᱠᱤᱱᱛᱩ ᱚᱱᱟ ᱮᱱᱠᱨᱳᱪᱢᱮᱱᱴ ᱤᱱᱵᱷᱮᱞᱤᱰ ᱦᱩᱭᱩᱜᱼᱟ᱾ ᱡᱩᱫᱤ ᱯᱨᱚᱢᱟᱱ ᱫᱟᱲᱮᱭᱟᱜ ᱠᱷᱟᱱ ᱴᱨᱟᱭᱵᱟᱞ ᱜᱨᱩᱯ ᱡᱮ ᱤᱧ ᱮᱱᱠᱨᱳᱪᱢᱮᱱᱴ ᱠᱟᱜ ᱛᱤᱧᱟᱹᱭ, ᱚᱱᱟ ᱠᱤᱱᱛᱩ ᱤᱱᱵᱷᱮᱞᱤᱰ ᱦᱩᱭᱩᱜᱼᱟ, ᱮᱵᱚᱝ ᱚᱨᱤᱡᱤᱱᱟᱞ ᱡᱟᱦᱟᱸᱭ, ᱢᱟᱱᱮ, ᱡᱮ ᱱᱚᱱ ᱴᱨᱟᱭᱵᱟᱞ ᱢᱤᱫ ᱦᱚᱲ ᱦᱟᱛᱟᱣ ᱠᱟᱫᱟᱭ, ᱚᱱᱟ ᱛᱟᱦᱚᱞᱮ ᱴᱨᱟᱭᱵᱟᱞ ᱚᱱᱟ ᱯᱷᱮᱨᱚᱛ ᱟᱭ ᱦᱩᱭᱩᱜ ᱛᱟᱢᱟ᱾ ᱚᱱᱟ ᱚᱴᱳᱢᱮᱴᱤᱠᱮᱞᱤ ᱱᱤᱭᱟᱹ ᱥᱮᱠᱥᱚᱱ 71, CNT 1908 ᱨᱮ 1971᱾ ᱮᱵᱟᱨ ᱠᱚ ᱢᱮᱱ ᱫᱟᱠᱚ ᱥᱮᱠᱥᱚᱱ 241, ᱚᱱᱟ ᱨᱮᱱᱟᱜ ᱜᱮ ᱪᱷᱳᱴᱳᱱᱟᱜᱽᱯᱩᱨ ᱴᱮᱱᱮᱱᱥᱤ ᱮᱠᱴ ᱨᱮ ᱡᱟᱦᱟᱸ ᱦᱩᱭ ᱠᱟᱱᱟ, ᱥᱮᱠᱥᱚᱱ 241 ᱨᱮᱠᱚ ᱪᱮᱫ ᱠᱟᱫᱟ, মুন্ডারি কুট্টু কর্তৃক জমির হস্তান্তরণ হতে পারে ডেপুটি কমিশনারের পারমিশন দ্বারা। ᱛᱟᱨ ᱢᱟᱱᱮ ᱵᱚᱞᱛᱮ ᱠᱚ ᱟᱪᱪᱷᱟ, ᱪᱟᱵᱟᱭ ᱫᱤᱧ ᱥᱨᱤᱯᱚᱛᱤ, ᱪᱟᱵᱟᱭᱮᱫ ᱛᱟᱢ ᱤᱭᱟᱹ ᱠᱟᱛᱮ᱾ ᱚᱱᱟ ᱨᱮᱱᱟᱜ ᱛᱟᱨᱯᱚᱨᱮ ᱮᱯᱷᱮᱠᱴ ᱦᱩᱭᱩᱜ ᱠᱟᱱᱟ, ᱤᱭᱟᱹ ᱠᱟᱛᱮ 1935 ᱨᱮ ᱪᱤᱨᱚᱥᱛᱷᱟᱭᱤ ᱵᱚᱱᱫᱳᱵᱚᱥᱛ ᱚᱵᱚᱥᱟᱱ ᱦᱩᱭᱱᱟ᱾ ᱛᱟᱨᱯᱚᱨ 1938 ᱡᱟᱦᱟᱸ ᱟᱵᱚᱣᱟᱜ ᱢᱮᱱ ᱤᱭᱟᱹ ᱠᱟᱱᱟ ᱟᱹᱫᱤᱵᱟᱹᱥᱤ ᱢᱚᱦᱟᱥᱚᱝᱜᱷᱚ ᱨᱮᱱᱟᱜ, ᱚᱱᱟ ᱟᱹᱫᱤᱵᱟᱹᱥᱤ ᱢᱚᱦᱟᱥᱚᱝᱜᱷᱚ ᱨᱮᱱᱟᱜ ᱦᱚᱸ ᱡᱮ ᱤᱢᱯᱞᱤᱠᱮᱥᱚᱱ ᱛᱟᱦᱮᱸ ᱠᱟᱱᱟ, ᱱᱤᱭᱟᱹ ᱠᱤᱱᱛᱩ ᱟᱞᱟᱫᱟ ᱟᱞᱟᱫᱟ ᱯᱨᱚᱵᱷᱤᱱᱥ ᱵᱟ ᱥᱴᱮᱴ ᱨᱮᱱᱟᱜ ᱜᱚᱴᱷᱚᱱ ᱨᱮᱱᱟᱜ ᱠᱟᱛᱷᱟ ᱦᱩᱭ ᱞᱮᱱᱟ ᱩᱱ ᱥᱚᱢᱚᱭ, ᱡᱮ ᱚᱱᱟ ᱨᱮᱡᱩᱞᱮᱥᱚᱱ ᱠᱚ ᱮᱢ ᱞᱮᱫᱟ ᱠᱚ᱾ ᱛᱟᱨᱯᱚᱨᱮ ᱟᱵᱚ ᱡᱟᱦᱟᱸ ᱵᱚᱱ ᱤᱭᱟᱹ ᱠᱮᱫᱟ, ᱪᱮᱫ ᱠᱚ ᱢᱮᱱᱫᱟ, 1949 ᱨᱮ ᱥᱟᱱᱛᱟᱞ ᱯᱚᱨᱜᱚᱱᱟ ᱴᱮᱱᱮᱱᱥᱤ ᱮᱠᱴ ᱨᱮ ᱚᱱᱟ ᱠᱚ ᱞᱮᱱᱰ ᱴᱨᱟᱱᱥᱯᱷᱟᱨ ᱠᱚ ᱵᱚᱱᱫᱚ ᱠᱮᱫᱟ᱾ 2000 ᱥᱟᱞᱮ ᱛᱚ ᱟᱵᱚᱣᱟᱜ ᱡᱟᱦᱟᱸ 15 ᱱᱚᱵᱷᱮᱢᱵᱚᱨ 2000 ᱥᱟᱞᱮ ᱡᱷᱟᱲᱠᱷᱚᱸᱰ ᱡᱟᱦᱟᱸ ᱤᱭᱟᱹ ᱦᱩᱭᱱᱟ, ᱪᱮᱫ ᱠᱚ ᱢᱮᱱᱫᱟ, ᱚᱱᱟ ᱠᱚ ᱯᱷᱚᱨᱢᱮᱥᱚᱱ ᱚᱯᱷ ᱡᱷᱟᱲᱠᱷᱚᱸᱰ ᱥᱴᱮᱴ, ᱡᱟᱦᱟᱸ ᱟᱵᱚ ᱫᱟᱢᱤᱱᱤ ᱠᱚᱠ ᱡᱟᱦᱟᱸ ᱚᱧᱪᱚᱞ ᱠᱚ ᱠᱚᱨᱮ, ᱫᱟᱢᱤᱱᱤ ᱠᱚᱠ ᱚᱧᱪᱚᱞ ᱠᱚ ᱠᱚᱨᱟᱣ ᱞᱮᱫᱟ, ᱡᱟᱦᱟᱸ ᱨᱮᱠᱚ ᱵᱚᱥᱚᱛᱤ ᱠᱚ ᱮᱢᱟᱜ ᱵᱚᱱ ᱛᱮ ᱤᱝᱨᱮᱡᱽ ᱠᱚ, ᱚᱱᱟ ᱟᱵᱚᱣᱟᱜ ᱯᱳᱭᱞᱳ ᱠᱷᱚᱱ ᱜᱮ ᱰᱤᱢᱟᱱᱰ ᱛᱟᱦᱮᱸ ᱠᱟᱱᱟ ᱡᱮ ᱟᱞᱮ ᱟᱞᱟᱫᱟ ᱥᱴᱮᱴ ᱛᱟᱦᱮᱱ ᱢᱟ, ᱟᱞᱮ ᱟᱞᱟᱫᱟ ᱡᱟᱭᱜᱟ ᱛᱟᱦᱮᱱ ᱢᱟ, ᱚᱱᱟ ᱠᱚ ᱠᱚᱨᱟᱣ ᱠᱮᱫᱟ᱾ ᱛᱟᱨ ᱢᱚᱫᱽᱫᱷᱮ ᱤᱧ ᱟᱫᱚ ᱵᱟᱹᱧ ᱪᱟᱞᱟᱜ ᱠᱟᱱᱟ, ᱠᱟᱹᱴᱤᱡ ᱮᱞᱟᱨᱢᱤᱝ ᱦᱮᱡ ᱠᱟᱱ ᱛᱤᱧᱟᱹ, ᱵᱟᱝᱠᱷᱟᱱ ᱛᱚ ᱦᱚᱭᱛᱳ ᱟᱨ ᱠᱟᱹᱴᱤᱡ ᱤᱭᱟᱹ ᱠᱤᱧ᱾ ᱴᱷᱤᱠ ᱟᱪᱷᱮ, ᱟᱨ ᱡᱷᱚᱛᱚ ᱠᱚᱜᱮ ᱦᱩᱞ ᱥᱟᱭ ᱡᱚᱦᱟᱨ᱾ ᱟᱨ ᱱᱤᱭᱟᱹ ᱨᱮ ᱵᱷᱟᱜᱮ ᱴᱷᱤᱠ ᱛᱟᱦᱮᱱ ᱯᱮ ᱡᱷᱚᱛᱚ, ᱚᱱᱟ ᱢᱤᱫᱴᱟᱝ ᱵᱚᱠᱛᱚᱵᱵᱚ ᱠᱟᱛᱮ, ᱡᱷᱚᱛᱚ ᱦᱚᱲ ᱛᱟᱦᱮᱱ ᱯᱮ ᱠᱷᱩᱵ ᱥᱩᱱᱫᱚᱨ ᱠᱟᱛᱮ᱾ ᱟᱨ ᱟᱵᱚ ᱤᱧᱟᱹᱝ ᱴᱮᱠᱱᱳᱞᱚᱡᱤ ᱯᱨᱚᱵᱞᱮᱢ ᱦᱚᱛᱮᱡ ᱛᱮ ᱦᱚᱭᱛᱳ ᱵᱷᱟᱜᱮ ᱵᱟᱹᱧ ᱤᱭᱟᱹ ᱫᱟᱲᱮᱭᱟᱜ ᱠᱟᱱᱟ, ᱛᱚᱵᱩ ᱞᱟᱥᱴ ᱨᱮ ᱥᱩᱫᱷᱩ ᱦᱚᱭᱛᱳ ᱡᱟᱦᱟᱸᱭ ᱵᱟᱝᱯᱮ ᱧᱮᱞ ᱠᱟᱫᱤᱧᱟ ᱵᱟ ᱵᱟᱝᱯᱮ ᱤᱭᱟᱹ ᱠᱟᱫᱟ, ᱚᱱᱟᱧ ᱤᱭᱟᱹ ᱨᱮᱱᱟᱜ ᱤᱧ ᱪᱮᱥᱴᱟᱭᱮᱫᱟᱹᱧ᱾ ᱦᱟᱯᱮ, ᱥᱨᱤᱯᱚᱛᱤ, ᱟᱢᱟᱜ ᱣᱟᱨᱱᱤᱝ ᱤᱧ ᱧᱟᱢ ᱠᱟᱫᱟᱹᱧ, ᱥᱩᱫᱷᱩ ᱤᱧ ᱵᱚᱱᱫᱚᱭᱮᱫᱟᱹᱧ, ᱠᱳᱱᱳ ᱚᱥᱩᱵᱤᱫᱷᱟ ᱵᱟᱹᱱᱩᱜᱼᱟ᱾ ᱟᱹᱰᱤ ᱟᱭᱢᱟ ᱥᱟᱨᱦᱟᱣ ᱰᱚᱠᱴᱚᱨ ᱥᱩᱱᱤᱞ ᱠᱩᱢᱟᱨ ᱜᱚᱢᱠᱮ᱾ ᱟᱹᱵᱤᱱᱟᱜ, ᱢᱟᱱᱮ ᱩᱱᱤᱭᱟᱜ ᱠᱟᱛᱷᱟ ᱟᱸᱡᱚᱢ ᱠᱟᱛᱮ ᱢᱚᱱᱮᱨᱮ ᱟᱹᱰᱤ ᱩᱫᱽᱜᱟᱹᱣ ᱡᱟᱹᱥᱛᱤ ᱠᱟᱱᱟ᱾ ᱥᱤᱫᱩ ᱠᱟᱹᱱᱦᱩ ᱟᱨ ᱩᱱᱠᱤᱱ ᱨᱤᱱ ᱵᱚᱭᱦᱟ ᱢᱤᱥᱤ ᱢᱮᱥᱟ ᱠᱟᱛᱮ ᱪᱮᱫ ᱞᱮᱠᱟᱛᱮ ᱫᱤᱞ ᱫᱟᱲᱮ ᱫᱚ ᱰᱷᱮᱞᱟᱣ ᱠᱟᱛᱮ ᱥᱟᱭ ᱥᱟᱭ ᱠᱷᱮᱨᱣᱟᱞ ᱟᱛᱮ ᱫᱤᱥᱚᱢ ᱵᱟᱭᱨᱤ ᱠᱤᱱ ᱡᱟᱸᱜᱮ ᱫᱟᱨᱟᱢ ᱞᱮᱫ ᱠᱚᱣᱟ, ᱚᱱᱟ ᱠᱚ ᱠᱟᱛᱷᱟ ᱟᱸᱡᱚᱢ ᱠᱟᱛᱮ ᱢᱚᱱᱮᱨᱮ ᱥᱟᱹᱨᱤ ᱟᱹᱰᱤ ᱨᱟᱹᱥᱠᱟᱹ ᱟᱹᱭᱠᱟᱹᱜ ᱠᱟᱱᱟ᱾ ᱛᱮᱦᱮᱧ ᱞᱮᱠᱟᱱ ᱫᱤᱱ ᱨᱮ ᱟᱨᱚ ᱵᱚ ᱡᱩᱢᱤᱫᱚᱜ ᱢᱟ᱾ ᱟᱹᱵᱤᱱ ᱜᱚᱢᱠᱮ ᱟᱹᱰᱤ ᱥᱟᱨᱦᱟᱣ, ᱮᱥᱳᱥᱤᱭᱮᱥᱚᱱ ᱯᱟᱦᱴᱟ ᱠᱷᱚᱱᱟᱜ ᱟᱞᱮ ᱥᱟᱨᱦᱟᱣ ᱞᱮ ᱡᱟᱱᱟᱣ᱾ ᱮᱨᱯᱚᱨᱮ ᱡᱮ ᱫᱩ ᱫᱮᱞᱟ ᱠᱟᱹᱱᱟᱹᱧ ᱮᱥᱳᱥᱤᱭᱮᱥᱚᱱ ᱯᱟᱦᱴᱟ ᱠᱷᱚᱱ ᱡᱳᱥᱮᱯᱷ ᱦᱟᱸᱥᱫᱟ, ᱩᱱᱤ ᱫᱚ Assistant Professor in History, Nabagram Hiralal Pal college ᱨᱤᱱᱤᱡ ᱜᱚᱢᱠᱮ ᱠᱟᱱᱟᱭ᱾ ᱩᱱᱤ ᱴᱷᱮᱱ ᱠᱷᱚᱱ ᱵᱚ ᱟᱸᱡᱚᱢᱟ ᱛᱮᱦᱮᱧ ᱦᱩᱞ ᱢᱟᱦᱟ ᱨᱮᱱᱟᱜ ᱡᱮ ᱵᱮᱠᱜᱨᱟᱣᱩᱱᱰ ᱮᱵᱚᱝ ᱚᱱᱟ ᱦᱩᱞ ᱢᱟᱦᱟ ᱨᱮᱱᱟᱜ ᱡᱮ ᱯᱷᱚᱞᱟᱯᱷᱚᱞ ᱵᱟ ᱨᱮᱡᱟᱞᱴ, ᱚᱱᱟ ᱵᱚ ᱟᱸᱡᱚᱢᱟ᱾ ᱦᱮᱸ, ᱟᱪᱪᱷᱟ᱾ ᱤᱧᱟᱹᱜ ᱴᱚᱯᱤᱠ ᱱᱚᱜᱼᱚᱭ ᱥᱟᱱᱛᱟᱞ ᱦᱩᱞ ᱵᱮᱠᱜᱨᱟᱣᱩᱱᱰ ᱟᱨ ᱨᱮᱡᱟᱞᱴ᱾ ᱚᱞᱨᱮᱰᱤ ᱟᱵᱚᱨᱮᱱ ᱢᱟᱱᱚᱛᱟᱱ ᱜᱚᱢᱠᱮ ᱰᱚᱠᱴᱚᱨ ᱥᱩᱱᱤᱞ ᱵᱟᱥᱠᱮ ᱞᱟᱹᱭ ᱥᱚᱫᱚᱨᱟᱜ ᱵᱚᱱᱟ ᱟᱭᱢᱟ ᱰᱷᱮᱨ ᱠᱟᱛᱷᱟ᱾ ᱢᱚᱴᱟᱢᱩᱴᱤ ᱤᱧᱟᱹᱜ ᱵᱮᱠᱜᱨᱟᱣᱩᱱᱰ ᱫᱚᱭ ᱵᱮᱱᱟᱣ ᱜᱚᱫ ᱠᱮᱫᱟ ᱩᱱᱤ ᱜᱮ᱾ ᱮᱱᱦᱚᱸ ᱮᱢᱚᱱ ᱠᱤᱪᱷᱩᱴᱤ ᱠᱟᱛᱷᱟᱧ ᱞᱟᱹᱭ ᱟᱵᱚᱱᱟ, ᱦᱚᱭᱛᱳ ᱛᱷᱚᱲᱟ ᱜᱟᱱ ᱫᱩᱥᱨᱟ ᱱᱚᱡᱚᱨ ᱛᱮ, ᱟᱞᱟᱫᱟ ᱵᱷᱟᱵᱮ ᱱᱚᱣᱟ ᱦᱩᱞ ᱵᱚᱱ ᱧᱮᱞᱟᱵᱚᱱ᱾ ᱦᱚᱭᱛᱳ ᱨᱤᱯᱤᱴᱮᱰᱞᱤ ᱟᱵᱚ ᱫᱚᱵᱚᱱ ᱟᱸᱡᱚᱢ ᱤᱫᱤᱭᱮᱫᱟ ᱟᱭᱢᱟ ᱰᱷᱮᱨ ᱠᱟᱛᱷᱟ, ᱚᱠᱟ ᱫᱚ ᱦᱚᱭᱛᱳ ᱵᱚᱪᱷᱚᱨ ᱠᱮ ᱵᱚᱪᱷᱚᱨ ᱤᱱᱟᱹ ᱠᱟᱛᱷᱟ ᱜᱮ, ᱛᱷᱚᱲᱟ ᱜᱟᱱ ᱟᱞᱟᱫᱟ ᱵᱷᱟᱵᱮ ᱮᱢᱯᱷᱟᱥᱤᱥ ᱤᱧ ᱮᱢᱟ, ᱚᱱᱟ ᱤᱧ ᱞᱟᱹᱭ ᱟᱯᱮ ᱠᱟᱱᱟ᱾ ᱟᱪᱪᱷᱟ, ᱯᱟᱹᱦᱤᱞ ᱨᱮ ᱱᱚᱣᱟ ᱣᱟᱨᱰ ᱥᱟᱱᱛᱟᱞ, ᱱᱚᱣᱟ ᱫᱚ ᱮᱰᱤᱥᱚᱱᱟᱞ ᱤᱱᱯᱷᱚᱨᱢᱮᱥᱚᱱ ᱠᱟᱱᱟ᱾ ᱚᱠᱚᱭ ᱠᱟᱱᱟ ᱵᱚᱱ, ᱥᱟᱱᱛᱟᱞ ᱚᱠᱚᱭ ᱠᱟᱱᱟ ᱵᱚᱱ? ᱟᱪᱪᱷᱟ, ᱱᱚᱣᱟ ᱫᱚ ᱦᱚᱭᱛᱳ ᱟᱭᱢᱟ ᱦᱚᱲ ᱜᱮ ᱟᱹᱰᱤ ᱵᱚᱱ ᱵᱟᱲᱟᱭᱟ, ᱡᱚᱛᱚ ᱦᱚᱲ ᱞᱮᱠᱟ ᱜᱮ᱾ ᱱᱚᱜᱼᱚᱭ ᱡᱮ ᱯᱟᱹᱦᱤᱞ ᱫᱚ ᱦᱚᱲ ᱦᱚᱯᱚᱱ ᱠᱟᱱᱟ ᱵᱚᱱ, ᱦᱤᱭᱩᱢᱮᱱ ᱵᱤᱭᱤᱝ᱾ ᱟᱨ ᱱᱚᱜᱼᱚᱭ ᱦᱚᱲ ᱵᱚᱱ ᱞᱟᱹᱭᱮᱫ ᱡᱮ ᱟᱵᱚ ᱦᱚᱲ ᱠᱟᱱᱟ ᱵᱚᱱ, ᱱᱚᱣᱟ ᱫᱚ ᱣᱟᱨᱰ ᱦᱟᱲ ᱠᱷᱚᱱᱟᱜ ᱮᱱᱛᱮᱫ ᱦᱟᱲ ᱠᱷᱚᱱᱟᱜ ᱦᱚᱲ ᱦᱩᱭ ᱠᱟᱱᱟ᱾ ᱟᱨ ᱱᱚᱣᱟ ᱦᱟᱲ ᱫᱚ ᱵᱚᱞᱮ ᱮᱠᱫᱚᱢ ᱟᱵᱚᱨᱮᱱ ᱯᱟᱹᱦᱤᱞ ᱟᱭᱳ ᱵᱟᱵᱟ, ᱚᱠᱚᱭ ᱫᱚᱵᱚᱱ ᱢᱮᱛᱟ ᱠᱤᱱ ᱠᱟᱱᱟ ᱯᱤᱞᱪᱩ ᱦᱟᱲᱟᱢ, ᱯᱤᱞᱪᱩ ᱵᱩᱲᱦᱤ, ᱥᱯᱮᱥᱟᱞᱤ ᱯᱤᱞᱪᱩ ᱦᱟᱲᱟᱢ, ᱢᱟᱱᱮ ᱦᱟᱲᱟᱢ ᱚᱠᱟᱴᱟᱜ ᱦᱮᱱᱟᱜᱼᱟ, ᱚᱱᱟ ᱥᱚᱵᱫᱚ ᱛᱩᱞᱩᱡ ᱟᱹᱰᱤ ᱡᱚᱲᱟᱣ ᱦᱮᱱᱟᱜᱼᱟ᱾ ᱛᱚ ᱟᱵᱚᱣᱟᱜ ᱱᱚᱜᱼᱚᱭ ᱦᱚᱲ ᱵᱚᱱ ᱢᱮᱱᱮᱫ, ᱚᱱᱟ ᱫᱚ ᱵᱚᱞᱮ ᱚᱨᱤᱡᱤᱱ ᱚᱯᱷ ᱟᱵᱚᱣᱟᱜ ᱚᱠᱟ ᱮᱱᱛᱮᱫ ᱵᱟᱨᱭᱟ ᱩᱱᱠᱤᱱ ᱟᱭᱳ ᱵᱟᱵᱟ, ᱩᱱᱠᱤᱱ ᱛᱩᱞᱩᱡ ᱡᱚᱯᱲᱟᱣ ᱦᱮᱱᱟᱜᱼᱟ᱾ ᱟᱪᱪᱷᱟ, ᱱᱚᱣᱟ ᱥᱟᱱᱛᱟᱞ, ᱱᱚᱣᱟ ᱠᱚᱫᱚ ᱵᱚᱱ ᱵᱟᱲᱟᱭ ᱜᱮᱭᱟ, ᱠᱚᱨᱟᱯᱥᱚᱱ ᱚᱯᱷ ᱥᱟᱶᱛᱟᱞ, ᱥᱟᱣᱩᱛᱷ ᱨᱤᱡᱚᱱ ᱚᱯᱷ ᱢᱮᱫᱽᱱᱤᱯᱩᱨ, ᱱᱚᱣᱟ ᱠᱚ ᱡᱚᱛᱚ ᱜᱮᱵᱚᱱ ᱵᱟᱲᱟᱭᱟᱵᱚᱱ, ᱞᱟᱹᱭ ᱟᱵᱚᱱᱟ᱾ ᱟᱪᱪᱷᱟ, ᱚᱠᱟ ᱠᱚ ᱦᱟᱸᱜ ᱮᱢᱯᱷᱟᱥᱤᱥ ᱦᱩᱭᱩᱜᱼᱟ, ᱚᱱᱟ ᱠᱚᱧ ᱞᱟᱹᱭ ᱟᱵᱚᱱ ᱠᱟᱱᱟ᱾ ᱟᱨ ᱱᱚᱰᱮ ᱫᱚ ᱡᱮᱦᱮᱛᱩ ᱚᱱᱟ ᱤᱭᱟᱹ ᱵᱟᱝ ᱧᱮᱞᱚᱜ ᱠᱟᱱᱟ, ᱟᱪᱪᱷᱟ, ᱴᱷᱤᱠ ᱛᱮ ᱵᱟᱝ ᱧᱮᱞᱚᱜ ᱠᱟᱱᱟ, ᱠᱚᱢᱯᱤᱭᱩᱴᱟᱨ ᱠᱷᱚᱱᱟᱜ ᱱᱚᱰᱮ ᱰᱟᱣᱩᱱᱞᱳᱰ ᱠᱟᱛᱮ ᱱᱚᱣᱟ ᱢᱳᱵᱟᱭᱤᱞ ᱨᱮ ᱟᱹᱜᱩ ᱦᱩᱭ ᱠᱟᱱᱟ ᱛᱚ᱾ ᱟᱪᱪᱷᱟ, ᱥᱟᱱᱛᱟᱞᱤ ᱞᱮᱝᱜᱩᱭᱮᱡᱽ, ᱟᱵᱚᱣᱟᱜ ᱵᱷᱟᱥᱟ, ᱱᱚᱰᱮ ᱢᱤᱫᱴᱮᱡ ᱞᱟᱹᱭ ᱨᱮᱭᱟᱜ ᱡᱤᱱᱤᱥ ᱦᱮᱱᱟᱜᱼᱟ, ᱚᱱᱟ ᱫᱚ ᱦᱩᱭᱩᱜ ᱠᱟᱱᱟ ᱡᱮ ᱟᱪᱪᱷᱟ, ᱞᱤᱝᱜᱩᱭᱤᱥᱴᱤᱠ ᱜᱨᱩᱯ ᱨᱮ ᱟᱵᱚ ᱡᱮ ᱢᱩᱱᱰᱟᱨᱤ ᱜᱨᱩᱯ ᱚᱯᱷ ᱞᱮᱝᱜᱩᱭᱮᱡᱽ, ᱱᱚᱣᱟ ᱠᱚᱫᱚ ᱡᱚᱛᱚ ᱵᱚᱱ ᱵᱟᱰᱟᱭᱟ, ᱡᱮ it is part of Austro-Asiatic language family. ᱚᱱᱟ ᱫᱚ ᱵᱟᱝ, ᱚᱠᱟᱴᱟᱜ ᱱᱚᱰᱮ ᱤᱧ ᱮᱢᱯᱷᱟᱥᱤᱥ ᱮᱢᱤᱧ ᱢᱮᱱᱫᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱥᱟᱱᱛᱷᱟᱞ, ᱥᱟᱱᱛᱷᱟᱞ, ᱛᱟᱨᱯᱚᱨᱮ ᱠᱚᱲᱟᱥ, ᱢᱟᱦᱞᱮᱥ, ᱵᱤᱨᱦᱚᱲ, ᱱᱚᱜᱼᱚᱭ ᱩᱱᱟᱹᱜ ᱜᱟᱱ ᱵᱷᱟᱥᱟ ᱠᱚ ᱦᱮᱱᱟᱜ, ᱦᱮᱸ, ᱱᱚᱣᱟ ᱨᱮ ᱠᱤᱱᱛᱩ ᱟᱵᱚᱣᱟᱜ ᱵᱷᱟᱥᱟ ᱨᱮ ᱢᱤᱫᱴᱮᱡ ᱥᱩᱯᱤᱨᱤᱭᱚᱨᱤᱴᱤ, ᱡᱚᱛᱚ ᱠᱚ ᱵᱷᱟᱥᱟ ᱢᱩᱫᱽᱨᱮ ᱟᱵᱚᱣᱟᱜ ᱵᱷᱟᱥᱟ ᱨᱮ ᱢᱤᱫᱴᱮᱡ ᱥᱩᱯᱤᱨᱤᱭᱚᱨᱤᱴᱤ ᱚᱠᱚᱭᱮ ᱧᱮᱞ ᱞᱮᱫᱟ? ᱚᱱᱟ ᱫᱚ ᱦᱩᱭᱩᱜ ᱠᱟᱱᱟ ᱮᱞ ᱳ ᱠᱞᱤᱯᱷᱟᱨᱰ᱾ ᱟᱨ ᱩᱱᱤ ᱠᱚᱢᱯᱮᱨᱤᱡᱚᱱ ᱞᱮᱫᱟ, ᱠᱚᱢᱯᱮᱭᱟᱨ ᱞᱮᱫᱟᱭ ᱥᱚᱝᱥᱠᱨᱤᱛ ᱵᱷᱟᱥᱟ ᱞᱮᱠᱟ, ᱥᱚᱝᱥᱠᱨᱤᱛ ᱵᱷᱟᱥᱟ ᱪᱮᱫ ᱞᱮᱠᱟ ᱢᱤᱫᱴᱮᱡ ᱰᱚᱢᱤᱱᱮᱱᱴ ᱞᱮᱝᱜᱩᱭᱮᱡᱽ ᱠᱟᱱᱟ, ᱚᱱᱠᱟ ᱞᱮᱠᱟᱜᱮ ᱟᱵᱚᱣᱟᱜ ᱥᱟᱱᱛᱟᱞᱤ ᱵᱷᱟᱥᱟ ᱚᱱᱟ ᱟᱹᱰᱤ ᱢᱤᱫᱴᱮᱡ ᱰᱚᱢᱤᱱᱮᱱᱴ ᱱᱚᱣᱟ ᱠᱚ ᱵᱷᱟᱥᱟ ᱢᱩᱫᱽᱨᱮ᱾ ᱛᱚ ᱵᱚᱱ ᱢᱚᱴᱟᱢᱩᱴᱤ ᱤᱱᱰᱟᱭᱨᱮᱠᱴᱞᱤ ᱩᱱ ᱡᱚᱠᱷᱚᱱ ᱵᱟᱭ ᱯᱳᱠ ᱫᱟᱲᱮᱣᱟᱭ ᱠᱟᱱᱟ, ᱥᱮ ᱵᱟᱭ ᱯᱳᱠ ᱫᱟᱲᱮᱭᱟᱠᱚ ᱠᱟᱱᱟ ᱱᱩᱠᱩ ᱟᱨᱤᱭᱟᱱ ᱜᱨᱩᱯ ᱠᱚ, ᱡᱮ ᱤᱱᱰᱟᱭᱨᱮᱠᱴᱞᱤ ᱩᱱᱤ ᱫᱚᱭ ᱢᱮᱱ ᱦᱚᱪᱚᱭᱮᱫᱟ ᱡᱮ ᱟᱵᱚᱣᱟᱜ ᱥᱟᱱᱛᱷᱟᱞᱤ ᱞᱮᱝᱜᱩᱭᱮᱡᱽ, ᱮᱢᱚᱱ ᱠᱤ Santhali language superior to Sanskrit language, ᱚᱱᱠᱟᱱᱟᱜ ᱠᱟᱛᱷᱟ ᱯᱟᱥᱮᱡ ᱥᱚᱫᱚᱨᱮ ᱢᱮᱱ ᱞᱮᱫᱟ, ᱠᱤᱱᱛᱩ ᱩᱱ ᱡᱚᱠᱷᱚᱱ ᱨᱮᱭᱟᱜ ᱥᱤᱪᱩᱭᱮᱥᱚᱱ ᱢᱤᱫᱴᱮᱡ ᱟᱞᱟᱫᱟ ᱛᱟᱦᱮᱸ ᱠᱟᱱᱟ, ᱚᱱᱠᱟ ᱠᱟᱨᱚᱱ ᱛᱮ ᱦᱚᱭᱛᱳ ᱵᱟᱭ ᱞᱟᱹᱭ ᱥᱚᱫᱚᱨ ᱫᱟᱲᱮᱭᱟᱫᱟ᱾ ᱟᱪᱪᱷᱟ, ᱱᱚᱣᱟ ᱥᱟᱱᱛᱟᱞ ᱦᱤᱥᱴᱨᱤ, ᱥᱟᱱᱛᱟᱞ ᱦᱤᱥᱴᱨᱤ ᱛᱷᱚᱲᱟ ᱜᱟᱱ ᱠᱟᱹᱴᱤᱡ ᱵᱚᱱ ᱟᱸᱡᱚᱢᱟ, ᱡᱮᱦᱮᱛᱩ ᱱᱤᱛ ᱢᱤᱫᱴᱮᱡ ᱨᱚᱢ ᱨᱚᱢᱟ ᱪᱟᱞᱟᱜ ᱠᱟᱱᱟ, who are the original inhabitants of India, ᱱᱚᱝᱠᱟᱱᱟᱜ, ᱡᱚᱛᱚ ᱦᱚᱲ ᱜᱮ ᱦᱟᱸᱰᱮ ᱱᱟᱰᱮ ᱠᱚ ᱰᱤᱵᱮᱴᱚᱜ ᱠᱟᱱᱟ᱾ ᱟᱵᱚ ᱦᱚᱸ ᱛᱷᱚᱲᱟ ᱜᱟᱱ ᱱᱚᱣᱟ ᱯᱟᱸᱡᱟᱭ ᱦᱩᱭᱩᱜ ᱛᱟᱵᱚᱱᱟ, ᱮᱭ ᱠᱟᱨᱚᱱ ᱛᱮ ᱟᱵᱚ ᱦᱚᱸ ᱛᱷᱚᱲᱟ ᱵᱟᱲᱟᱭ ᱦᱩᱭᱩᱜ ᱛᱟᱵᱚᱱᱟ, ᱚᱠᱟ ᱠᱷᱚᱱᱟᱜ ᱵᱚᱱ ᱦᱮᱡ ᱮᱱᱟ, ᱟᱨ ᱚᱠᱟ ᱥᱮᱫ ᱞᱮᱠᱟ ᱛᱮᱵᱚᱱ ᱦᱮᱡ ᱮᱱᱟ, ᱟᱨ ᱛᱤᱱᱟᱹᱜ ᱫᱤᱱ ᱞᱟᱦᱟᱨᱮ ᱥᱮ ᱛᱤᱱᱟᱹᱜ ᱫᱤᱱ ᱵᱚᱪᱷᱚᱨ ᱞᱟᱦᱟᱨᱮ ᱟᱵᱚ ᱱᱚᱣᱟ ᱵᱷᱟᱨᱚᱛ ᱫᱤᱥᱚᱢ ᱵᱚᱱ ᱵᱚᱞᱚᱭᱮᱱᱟ᱾ ᱦᱮᱸ, ᱱᱚᱝᱠᱟᱱᱟᱜ ᱢᱤᱫᱴᱟᱝ ᱟᱵᱚ ᱦᱚᱸ ᱠᱩᱠᱞᱤ ᱫᱚᱦᱚᱭ ᱦᱩᱭᱩᱜ ᱛᱟᱵᱚᱱᱟ ᱥᱮ ᱯᱟᱸᱡᱟ ᱫᱚᱦᱚᱭ ᱦᱩᱭᱩᱜ ᱛᱟᱵᱚᱱᱟ᱾ ᱛᱚ ᱡᱮᱱᱟᱨᱮᱞᱤ ᱱᱚᱣᱟ ᱠᱚ ᱞᱟᱹᱭᱫᱟ, four waves of major historic migration ᱚᱠᱟᱴᱟᱜ ᱦᱩᱭ ᱞᱮᱱ, ᱱᱚᱣᱟ ᱠᱚ ᱥᱴᱟᱰᱤ ᱟᱨ ᱦᱚᱭᱛᱳ ᱟᱨᱠᱤᱭᱳᱞᱚᱡᱤᱥᱴ ᱠᱚ ᱟᱨ ᱦᱤᱥᱴᱨᱤ ᱠᱷᱚᱱᱟᱜ ᱦᱚᱸ ᱱᱚᱝᱠᱟᱱ ᱯᱟᱸᱡᱟ ᱠᱚ ᱠᱟᱛᱮᱫ ᱮᱱᱛᱮᱫ ᱡᱮᱱᱟᱨᱮᱞ ᱢᱤᱫᱴᱮᱡ ᱟᱱᱰᱟᱨᱥᱴᱮᱱᱰᱤᱝ ᱥᱮ ᱠᱚᱱᱥᱮᱱᱥᱟᱥ ᱨᱮ ᱦᱮᱡ ᱦᱩᱭ ᱠᱟᱱᱟ᱾ ᱟᱨ ᱦᱚᱸᱜᱼᱚ ᱱᱟᱴᱟᱜ, ᱱᱚᱣᱟᱴᱟᱜ ᱚᱠᱟᱴᱟᱜ ᱤᱧ ᱢᱮᱱᱮᱫ four waves of historic migration, ᱚᱱᱟ ᱫᱚ ᱨᱤᱥᱮᱱᱴᱞᱤ ᱢᱤᱫᱴᱮᱡ, ᱩᱱᱤ ᱫᱚ ᱦᱩᱭᱩᱜ ᱠᱟᱱᱟ ᱴᱚᱱᱤ ᱡᱳᱥᱮᱯᱷ, ᱡᱟᱨᱱᱟᱞᱤᱥᱴ ᱠᱟᱱᱟᱭ, ᱚᱠᱚᱭ ᱱᱚᱣᱟ ᱠᱚ ᱪᱮᱛᱟᱱ ᱨᱮᱭ ᱯᱟᱸᱡᱟ ᱟᱠᱟᱫᱼᱟ᱾ 2018 ᱨᱮ ᱩᱱᱤ ᱟᱭᱟᱜ ᱢᱤᱫᱴᱮᱡ ᱠᱤᱛᱟᱵ ᱥᱮ ᱵᱳᱭ ᱩᱰᱩᱠ ᱠᱟᱜᱼᱟ, ᱚᱱᱟ ᱫᱚ ᱦᱩᱭᱩᱜ ᱠᱟᱱᱟ Early Indians, The Story of Our Ancestors, Where We Came From. ᱟᱪᱪᱷᱟ, ᱱᱚᱣᱟ ᱥᱟᱞᱟᱜ ᱟᱵᱚᱣᱟᱜ ᱚᱠᱟᱴᱟᱜ ᱚᱨᱟᱞ ᱴᱨᱟᱰᱤᱥᱚᱱ ᱨᱮ ᱢᱤᱫᱴᱟᱝ ᱚᱠᱟᱴᱟᱜ ᱞᱟᱹᱭ ᱟᱠᱟᱱ, ᱡᱮ ᱛᱤᱥ ᱠᱚᱛᱮ ᱟᱵᱚ ᱱᱚᱣᱟ ᱵᱷᱟᱨᱚᱛ ᱫᱤᱥᱚᱢ ᱵᱚᱱ ᱵᱚᱞᱚᱭᱮᱱᱟ, ᱚᱱᱟ ᱦᱟᱸᱜ ᱵᱚᱱ ᱡᱩᱨᱤᱭᱟᱵᱚᱱ᱾ ᱛᱚ ᱯᱷᱟᱥᱴ ᱮᱱᱛᱮ ᱢᱚᱰᱟᱨᱱ ᱦᱤᱭᱩᱢᱮᱱ ᱚᱠᱟᱴᱟᱜ ᱦᱳᱢᱳ ᱮᱱᱛᱮ ᱢᱚᱰᱟᱨᱱ ᱦᱤᱭᱩᱢᱮᱱ ᱮ ᱤᱭᱟᱹᱭᱮᱱᱟ, ᱟᱵᱤᱨᱵᱷᱟᱵ ᱮᱱᱟ, ᱚᱱᱟ ᱫᱚ, ᱚᱱᱟ ᱛᱟᱭᱱᱚᱢ ᱜᱚᱴᱟ ᱮᱱᱛᱮ ᱦᱳᱞ ᱣᱟᱨᱞᱰ ᱜᱚᱴ ᱯᱚᱯᱩᱞᱮᱴᱮᱰ, ᱜᱚᱴᱟ ᱫᱤᱥᱚᱢ ᱠᱚ ᱯᱟᱥᱱᱟᱣ ᱱᱟᱠᱚ᱾ ᱟᱨ ᱚᱱᱠᱟ ᱞᱮᱠᱟ ᱜᱮ ᱱᱚᱜᱼᱚᱭ ᱡᱮ ᱢᱤᱫᱴᱮᱡ ᱢᱮᱯ ᱦᱮᱱᱟᱜ, ᱱᱚᱜᱼᱚ ᱱᱚᱝᱠᱟ ᱠᱚ ᱯᱟᱥᱱᱟᱣ ᱱᱟᱠᱚ, ᱦᱟᱱᱛᱮ ᱱᱟᱛᱮ ᱤᱭᱩᱨᱳᱯ ᱥᱮᱫ ᱠᱚ ᱪᱟᱞᱟᱣ ᱱᱟᱠᱚ, ᱟᱨ ᱟᱵᱚ ᱱᱚᱛᱮ ᱦᱚᱸᱠᱚ ᱵᱚᱞᱚᱭ ᱱᱟᱠᱚ᱾ ᱟᱪᱪᱷᱟ, ᱩᱱᱟᱹᱜ ᱜᱟᱱ ᱯᱟᱸᱡᱟ ᱞᱮᱠᱷᱟᱡ ᱫᱚ ᱦᱟᱸᱜ ᱡᱚᱛᱚ ᱯᱨᱮᱡᱮᱱᱴᱮᱥᱚᱱ ᱦᱟᱸᱜ ᱵᱟᱵᱚᱱ ᱯᱩᱨᱟᱹᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱫᱚ ᱟᱪᱪᱷᱟ, ᱯᱟᱹᱦᱤᱞ ᱫᱚᱠᱚ ᱞᱟᱹᱭ ᱫᱟᱠᱚ 65,000 ᱠᱷᱚᱱᱟᱜ 70,000 ᱵᱚᱪᱷᱚᱨ ᱨᱮ ᱮᱱᱛᱮᱫ ᱱᱚᱰᱮ ᱤᱱᱰᱤᱭᱟ ᱨᱮᱠᱚ ᱵᱚᱞᱚᱭᱮᱱᱟ ᱠᱚ, ᱯᱷᱟᱥᱴ ᱢᱚᱰᱟᱨᱱ ᱦᱤᱭᱩᱢᱮᱱ᱾ ᱛᱟᱨᱯᱚᱨᱮ ᱥᱮᱠᱮᱱᱰ ᱢᱟᱭᱜᱨᱮᱥᱚᱱ ᱫᱚ ᱦᱩᱭᱩᱜ ᱠᱟᱱᱟ 9000 ᱴᱩ 5000 ᱤᱭᱟᱨᱥ ᱞᱟᱦᱟᱨᱮ ᱮᱱᱛᱮᱫ ᱡᱟᱜᱨᱚᱥ ᱨᱤᱡᱚᱱ ᱚᱯᱷ ᱤᱨᱟᱱ᱾ ᱱᱚᱜᱼᱚᱭ ᱡᱟᱜᱨᱚᱥ ᱨᱤᱡᱚᱱ ᱚᱯᱷ ᱤᱨᱟᱱ, ᱱᱚᱜᱼᱚ ᱱᱟᱴᱟᱜ ᱦᱟᱸᱜ ᱛᱷᱚᱲᱟ ᱵᱚᱱ, ᱱᱚᱣᱟᱴᱟᱜ ᱵᱚᱱ ᱯᱟᱸᱡᱟ ᱞᱟᱹᱜᱤᱫ ᱟᱵᱚᱣᱟᱜ ᱤᱭᱟᱹᱨᱮ, ᱦᱤᱥᱴᱨᱤ ᱨᱮ, ᱥᱟᱱᱛᱟᱞ ᱦᱤᱥᱴᱨᱤ ᱨᱮ, ancient home of Santals. ᱟᱪᱪᱷᱟ, ᱱᱚᱜᱼᱚᱭ ᱡᱮ ᱦᱤᱦᱤᱲᱤ ᱯᱤᱯᱤᱲᱤ, ᱟᱪᱪᱷᱟ, ᱚᱱᱟ ᱦᱤᱦᱤᱲᱤ ᱯᱤᱯᱤᱲᱤ ᱱᱚᱣᱟ ᱥᱮᱨᱮᱧ ᱠᱚ ᱢᱚᱡᱽ ᱜᱮᱵᱚᱱ ᱟᱸᱡᱚᱢ ᱠᱟᱜᱼᱟ ᱵᱚᱱ, ᱦᱮᱸ? ᱟᱨ ᱦᱤᱦᱤᱲᱤ ᱯᱤᱯᱤᱲᱤ ᱠᱷᱚᱱᱟᱜ ᱮᱱᱛᱮᱫ ᱟᱵᱚᱣᱟᱜ ᱯᱟᱹᱦᱤᱞ ᱡᱟᱱᱟᱢ ᱫᱤᱥᱚᱢ, the cradle of human race, ᱚᱱᱟ ᱫᱚ ᱯᱩᱨᱩᱵ ᱥᱮᱫ ᱨᱮ ᱛᱟᱦᱮᱸ ᱠᱟᱱᱟ᱾ ᱛᱟᱨᱯᱚᱨᱮ ᱯᱩᱨᱩᱵ ᱠᱷᱚᱱᱟᱜ ᱯᱚᱪᱷᱤᱢ ᱥᱮᱫ ᱠᱚ ᱪᱟᱞᱟᱣ ᱱᱟᱠᱚ, ᱪᱟᱞᱟᱣ ᱱᱟᱠᱤᱱ ᱮᱱᱛᱮᱫ ᱱᱩᱠᱤᱱ ᱯᱟᱹᱦᱤᱞ ᱨᱮᱱ ᱟᱭᱳ ᱵᱟᱵᱟ᱾ ᱟᱨ ᱱᱚᱜᱼᱚᱭ ᱱᱚᱣᱟ ᱠᱚᱵᱚᱱ ᱵᱟᱲᱟᱭᱟ, ᱥᱟᱥᱟᱝ ᱵᱮᱰᱟ, ᱥᱟᱥᱟᱝ ᱵᱮᱰᱟ ᱠᱷᱚᱱᱟᱜ ᱛᱟᱭᱱᱚᱢ ᱛᱮ ᱟᱵᱚ ᱡᱮ ᱱᱚᱜᱼᱚᱭ ᱡᱮ ᱤᱥᱴ ᱰᱤᱨᱮᱠᱥᱚᱱ, ᱟᱨᱦᱚᱸ ᱱᱚᱣᱟ ᱤᱭᱟᱹ ᱥᱮᱫ, ᱢᱟᱱᱮ ᱯᱩᱨᱵᱚ ᱥᱮᱫ ᱢᱤᱫᱴᱮᱡ ᱫᱤᱠ ᱵᱚᱱ ᱦᱟᱛᱟᱣ ᱠᱮᱫ, ᱱᱚᱜᱼᱚᱭ ᱴᱩ ᱟᱭᱨᱮ, ᱟᱭᱨᱮ ᱠᱷᱟᱡ ᱟᱨᱭᱟ, ᱟᱭᱨᱟ, ᱱᱚᱣᱟ ᱫᱚ ᱮᱱᱛᱮᱫ ᱯᱟᱹᱦᱤᱞ ᱢᱤᱫᱴᱟᱝ ᱚᱠᱟᱴᱟᱜ ᱠᱚ ᱟᱠᱚ ᱮᱱᱛᱮᱫ ᱤᱨᱟᱱ ᱫᱤᱥᱚᱢ ᱨᱮᱱ ᱟᱠᱚ ᱜᱮᱠᱚ ᱟᱠᱚᱣᱟᱜ ᱫᱤᱥᱚᱢ ᱠᱚ ᱢᱮᱛᱟᱜ ᱠᱟᱱ ᱛᱟᱦᱮᱸᱫ ᱟᱨᱭᱟ, ᱟᱠᱚᱣᱟᱜ ᱫᱤᱥᱚᱢ ᱠᱚ ᱢᱮᱛᱟᱜ ᱠᱟᱱ ᱛᱟᱦᱮᱸᱫ ᱟᱨᱭᱟ᱾ ᱟᱨ ᱟᱵᱚᱣᱟᱜ ᱨᱮᱦᱚᱸ ᱱᱚᱜᱼᱚ ᱱᱟ, ᱱᱚᱜᱼᱚᱭ ᱡᱮ ᱢᱮᱱᱥᱚᱱ ᱦᱮᱱᱟᱜ, ᱟᱵᱚᱣᱟᱜ ᱨᱮᱦᱚᱸ ᱱᱚᱜᱼᱚ ᱱᱟ ᱚᱠᱟ ᱮᱱᱛᱮᱫ ᱤᱭᱟᱹ ᱮᱞᱳ ᱥᱠᱨᱤᱯᱴ ᱨᱮ ᱢᱮᱱᱥᱚᱱ ᱟᱠᱟᱫ, ᱡᱮ ᱡᱟᱜᱨᱚᱥ ᱨᱤᱡᱚᱱ, ᱡᱟᱜᱨᱚᱥ ᱥᱴᱨᱤᱯᱷᱨᱮᱰ ᱮᱱᱛᱮᱫ ᱞᱟᱹᱭ ᱟᱵᱚᱱ ᱠᱟᱱᱟ᱾ ᱟᱨ ᱱᱚᱣᱟ ᱛᱩᱞᱩᱡ ᱵᱚᱱ ᱢᱤᱞᱟᱹᱣᱟ ᱡᱮᱱᱟᱨᱮᱞ ᱚᱠᱟᱴᱟᱜ ᱟᱱᱰᱟᱨᱥᱴᱮᱱᱰᱤᱝ ᱥᱮ ᱠᱚᱱᱥᱮᱱᱥᱟᱥ ᱚᱯᱷ ᱱᱚᱜᱼᱚᱭ ᱦᱤᱥᱴᱚᱨᱤᱠ ᱢᱟᱭᱜᱨᱮᱥᱚᱱ᱾ ᱟᱪᱪᱷᱟ, ᱱᱚᱜᱼᱚᱭ ᱚᱱᱟ ᱫᱚ ᱦᱩᱭᱩᱜ ᱠᱟᱱᱟ region of Iran, second migration region of Iran. ᱦᱮᱸ, ᱟᱫᱚ ᱦᱟᱸᱜ ᱵᱚᱱ ᱠᱚᱢᱯᱮᱭᱟᱨᱟ ᱛᱤᱱᱟᱹᱜ ᱜᱟᱱ ᱰᱤᱯᱷᱟᱨᱮᱱᱥᱮᱥ ᱦᱮᱱᱟᱜᱼᱟ᱾ ᱛᱷᱟᱨᱰ ᱢᱟᱭᱜᱨᱮᱥᱚᱱ, ᱱᱚᱜᱼᱚᱭ ᱡᱮ ᱛᱷᱟᱨᱰ ᱢᱟᱭᱜᱨᱮᱥᱚᱱ ᱫᱚ ᱦᱩᱭ ᱠᱟᱱᱟ ᱠᱟᱛᱷᱟᱡ 2000 ᱤᱭᱟᱹ ᱨᱮ, ᱩᱱ ᱡᱚᱠᱷᱚᱡ ᱫᱚ ᱚᱥᱴᱨᱳ ᱮᱥᱤᱭᱟᱴᱤᱠ ᱯᱷᱮᱢᱤᱞᱤ ᱞᱮᱝᱜᱩᱭᱮᱡᱽ ᱜᱨᱩᱯ ᱨᱮᱱ ᱦᱚᱲ ᱠᱚᱠᱚ ᱵᱚᱞᱚᱭᱮᱱᱟ, ᱡᱮᱨᱚᱠᱚᱢ ᱢᱩᱱᱰᱟᱨᱤ, ᱠᱷᱟᱥᱤ᱾ ᱱᱚᱣᱟ ᱦᱚᱸ ᱛᱷᱚᱲᱟ ᱵᱚᱱ ᱧᱮᱞ ᱠᱟᱜ ᱞᱮᱜᱮ᱾ ᱟᱪᱪᱷᱟ, ᱱᱚᱣᱟ ᱦᱚᱸ ᱛᱷᱚᱲᱟ ᱵᱚᱱ ᱧᱮᱞ ᱠᱟᱜ ᱞᱮᱜᱮ᱾ ᱡᱮ ᱱᱚᱣᱟ ᱫᱚ ᱛᱷᱚᱲᱟ ᱵᱚᱱ ᱧᱮᱞ ᱠᱟᱜ ᱞᱮᱜᱮ᱾ ᱱᱚᱜᱼᱚᱭ, according to linguistic Paul Sidwell, The Handbook of Austroasiatic Languages, ᱚᱱᱟᱨᱮ ᱩᱱᱤ ᱚᱠᱟᱴᱟᱜ ᱱᱚᱜᱼᱚᱭ ᱮᱱᱛᱮᱫ ᱞᱮᱝᱜᱩᱭᱮᱡᱽ ᱜᱨᱩᱯ ᱨᱮ ᱚᱠᱟᱴᱟᱜ ᱚᱥᱴᱨᱳ ᱮᱥᱤᱭᱟᱴᱤᱠ ᱞᱮᱝᱜᱩᱭᱮᱡᱽ ᱥᱯᱤᱠᱤᱝ ᱥᱮ ᱥᱯᱤᱠᱟᱨᱥ ᱠᱚ, ᱱᱩᱠᱩ ᱫᱚ ᱠᱚ ᱵᱚᱞᱚᱭᱮᱱᱟ ᱠᱚ 4000 ᱠᱷᱚᱱᱟᱜ 35000 ᱵᱚᱪᱷᱚᱨ ᱞᱟᱦᱟᱨᱮ, ᱦᱮᱸ, ᱵᱚᱞᱮ ᱤᱥᱴ ᱨᱤᱡᱚᱱ ᱠᱷᱚᱱᱟᱜ, ᱦᱮᱸ, ᱤᱥᱴ ᱨᱤᱡᱚᱱ ᱠᱷᱚᱱᱟᱜ, ᱤᱥᱴ ᱨᱤᱡᱚᱱ ᱫᱚ ᱵᱚᱞᱮ ᱚᱱᱟ ᱠᱚ ᱫᱤᱥᱚᱢ ᱠᱚ ᱵᱚᱞᱮ ᱠᱟᱢᱵᱳᱰᱤᱭᱟ, ᱞᱟᱳᱥ, ᱵᱷᱤᱭᱮᱛᱱᱟᱢ, ᱢᱟᱭᱟᱱᱢᱟᱨ᱾ ᱟᱪᱪᱷᱟ᱾ ᱟᱪᱪᱷᱟ, ᱴᱷᱤᱠ ᱟᱸᱡᱚᱢᱚᱜ ᱠᱟᱱᱟ ᱥᱮ ᱵᱟᱝ? ᱦᱮᱞᱳ᱾ ᱦᱮᱞᱳ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱪᱪᱷᱟ, ᱦᱮᱸ, ᱟᱨ ᱢᱤᱫᱴᱮᱡ ᱫᱚᱵᱚᱱ ᱧᱮᱞᱟ, ᱡᱟᱭ ᱵᱟ ᱦᱳᱠ, ᱡᱟᱦᱟᱸᱴᱟᱜ ᱜᱮ, ᱠᱤᱱᱛᱩ ᱟᱨᱤᱭᱟᱱ ᱠᱷᱚᱱᱟᱜ ᱫᱚᱵᱚᱱ ᱞᱟᱦᱟ ᱜᱮᱭᱟ᱾ ᱦᱮᱸ, ᱟᱨᱤᱭᱟᱱ ᱠᱷᱚᱱᱟᱜ ᱫᱚᱵᱚᱱ ᱞᱟᱦᱟ ᱜᱮᱭᱟ, ᱞᱟᱦᱟ ᱨᱮᱵᱚᱱ ᱵᱚᱞᱚ ᱟᱠᱟᱱᱟ᱾ ᱟᱨ ᱱᱚᱜᱼᱚ ᱱᱚᱰᱮ ᱛᱷᱚᱲᱟ ᱜᱟᱱ ᱚᱱᱟ ᱞᱤᱝᱜᱩᱭᱤᱥᱴᱤᱠ ᱤᱭᱟᱹ ᱥᱮᱫ ᱠᱷᱚᱱᱟᱜ ᱧᱮᱞᱚᱜ ᱠᱟᱱᱟ, ᱵᱚᱞᱮ ᱟᱵᱚ ᱫᱚ ᱟᱹᱰᱤ ᱞᱟᱦᱟ ᱨᱮᱵᱚᱱ ᱵᱚᱞᱚ ᱟᱠᱟᱱᱟ᱾ ᱟᱨᱦᱚᱸ ᱠᱤᱱᱛᱩ ᱠᱚ ᱞᱟᱹᱭ ᱫᱟᱠᱚ ᱡᱮ ᱚᱱᱟ ᱨᱤᱡᱚᱱ ᱨᱮᱱ ᱦᱚᱲ ᱡᱮᱱᱟᱨᱮᱞ ᱢᱤᱫᱴᱮᱡ ᱚᱠᱟᱴᱟᱜ ᱠᱚᱱᱥᱮᱱᱥᱟᱥ ᱥᱮ ᱚᱠᱟ ᱴᱚᱱᱤ ᱡᱳᱥᱮᱯᱷ ᱚᱠᱟᱴᱟᱜ ᱮ ᱟᱭᱟᱜ ᱵᱳᱭ ᱨᱮ ᱚᱞ ᱟᱠᱟᱫ, ᱚᱱᱟ ᱨᱮᱫᱚ ᱟᱨᱦᱚᱸᱭ ᱛᱟᱭᱱᱚᱢᱮᱫ ᱵᱚᱱᱟ᱾ ᱟᱫᱚ ᱮᱱᱤᱦᱟᱣ, ᱦᱮᱸ, ᱮᱱᱤᱦᱟᱣ ᱟᱵᱚᱣᱟᱜ ᱮᱱᱛᱮᱫ ᱱᱚᱣᱟ ᱫᱤᱥᱚᱢ ᱨᱮ ᱵᱚᱞᱮ ᱟᱵᱚ ᱫᱚ ᱟᱨᱤᱭᱟᱱ ᱠᱷᱚᱱᱟᱜ ᱫᱚᱵᱚᱱ ᱞᱟᱦᱟ ᱜᱮᱭᱟᱵᱚᱱ᱾ ᱦᱮᱸ? ᱪᱮᱫᱟᱜ ᱥᱮ ᱟᱨᱦᱚᱸ ᱢᱤᱫᱴᱮᱡ ᱠᱟᱛᱷᱟ ᱦᱩᱭᱩᱜ ᱠᱟᱱᱟ ᱦᱟᱸᱜ, ᱢᱤᱫ ᱠᱚᱢᱯᱮᱨᱤᱡᱚᱱ ᱦᱟᱸᱜ ᱵᱚᱱ ᱠᱚᱨᱟᱣᱟ, ᱚᱱᱟ ᱫᱚ ᱦᱩᱭᱩᱜ ᱠᱟᱱᱟ, ᱱᱚᱜᱼᱚᱭ ᱡᱮ, ᱦᱮᱸ, ᱱᱚᱜᱼᱚᱭ ᱤᱭᱟᱹ ᱠᱷᱚᱱᱟᱜ, ᱚᱱᱮ ᱮᱱᱛᱮᱫ, ᱪᱟᱭ ᱠᱷᱚᱱᱟᱜ ᱪᱟᱢᱯᱟ, ᱪᱟᱢᱯᱟ ᱨᱮᱵᱚᱱ ᱵᱚᱞᱚᱭᱮᱱ, ᱥᱟᱣᱩᱛᱷ ᱤᱥᱴ ᱣᱟᱨᱰ, ᱮᱱᱛᱮᱫ ᱥᱟᱣᱩᱛᱷ ᱤᱥᱴ ᱣᱟᱨᱰ ᱰᱤᱨᱮᱠᱥᱚᱱ ᱨᱮ ᱤᱭᱟᱹ ᱠᱟᱛᱮ ᱱᱚᱜᱼᱚᱭ ᱪᱟᱢᱯᱟ ᱡᱮᱵᱚᱱ ᱵᱚᱞᱚᱭᱮᱱ, ᱦᱮᱸ? ᱛᱟᱨ ᱢᱟᱱᱮ ᱫᱚ ᱦᱩᱭᱩᱜ ᱠᱟᱱᱟ ᱟᱵᱚ ᱫᱚ ᱱᱚᱣᱟ ᱟᱵᱚᱣᱟᱜ ᱰᱮᱯᱷᱤᱱᱮᱴᱞᱤ ᱛᱟᱦᱞᱮ ᱟᱵᱚᱣᱟᱜ, ᱡᱮᱦᱮᱛᱩ ᱟᱵᱚᱣᱟᱜ ᱚᱨᱟᱞ ᱴᱨᱮᱰᱤᱥᱚᱱ ᱱᱚᱣᱟᱭ ᱞᱟᱹᱭ ᱮᱫᱟ, ᱡᱮ ᱟᱵᱚ ᱱᱚᱜᱼᱚ ᱱᱟ, ᱱᱚᱜᱼᱚᱭ ᱚᱠᱟ ᱠᱚᱨᱮ ᱮᱱᱛᱮᱫ ᱦᱟᱨᱟᱯᱯᱟᱱ ᱥᱚᱵᱷᱭᱚᱛᱟ ᱢᱤᱫᱴᱮᱡ ᱵᱮᱱᱟᱣ ᱞᱮᱱ, ᱦᱮᱸ, ᱚᱱᱟ ᱠᱚ ᱡᱟᱭᱜᱟ ᱨᱮ ᱟᱵᱚ ᱦᱚᱸᱵᱚᱱ ᱛᱟᱦᱮᱸ ᱠᱟᱱᱟ, ᱦᱮᱸ? ᱦᱮᱸ, ᱱᱚᱣᱟ ᱮᱱᱛᱮᱫ ᱚᱠᱚᱭ ᱮᱞ ᱳ ᱥᱠᱨᱤᱯᱷᱨᱮᱰ, ᱩᱱᱤ ᱦᱚᱭᱛᱳ ᱵᱷᱟᱹᱜᱤ ᱛᱮᱜᱮᱭ ᱯᱟᱸᱡᱟ ᱞᱮᱫᱟ, ᱪᱮᱫᱟᱜ ᱥᱮ ᱩᱱᱤ ᱟᱭᱢᱟ ᱰᱷᱮᱨ ᱮᱱᱛᱮᱫ ᱚᱞ ᱦᱮᱱᱟᱜᱼᱟ, ᱚᱞ ᱵᱤᱞ ᱦᱮᱱᱟᱜᱼᱟ᱾ ᱟᱨ ᱯᱟᱥᱮᱡ ᱢᱤᱫᱴᱮᱡ ᱢᱚᱪᱟ ᱠᱷᱚᱱᱟᱜ ᱫᱚ ᱵᱟᱝ, ᱠᱚᱭᱮᱠ ᱦᱚᱲ ᱥᱮ ᱠᱚᱭᱮᱠ ᱜᱚᱲᱚᱢ ᱵᱟᱵᱟ ᱴᱷᱮᱡ ᱠᱷᱚᱱᱟᱜ ᱱᱚᱣᱟ ᱠᱚ ᱠᱟᱛᱷᱟ, ᱢᱤᱫᱴᱮᱡ ᱚᱨᱟᱞ ᱴᱨᱮᱰᱤᱥᱚᱱ, ᱱᱚᱣᱟ ᱠᱚ ᱯᱟᱸᱡᱟ ᱠᱟᱛᱮ ᱜᱮ ᱠᱤᱱᱛᱩ ᱚᱱᱟ ᱡᱤᱱᱤᱥ ᱫᱚᱭ ᱚᱞ ᱟᱠᱟᱫᱼᱟ᱾ ᱦᱮᱸ, ᱛᱚ ᱦᱚᱸᱜᱼᱚ ᱱᱚᱝᱠᱟᱱᱟᱜ ᱢᱤᱫᱴᱮᱡ ᱰᱤᱯᱷᱟᱨᱮᱱᱥᱮᱥ, ᱢᱤᱫᱴᱮᱡ ᱚᱞᱚᱜ ᱨᱮ ᱟᱨ ᱢᱤᱫᱴᱮᱡ ᱚᱨᱟᱞ ᱴᱨᱮᱰᱤᱥᱚᱱ ᱨᱮ ᱢᱤᱫᱴᱮᱡ᱾ ᱟᱪᱪᱷᱟ, ᱱᱚᱣᱟ ᱱᱤᱭᱮ ᱦᱟᱸᱜ ᱢᱤᱫᱴᱮᱡ ᱤᱧ ᱦᱚᱸ ᱟᱨᱴᱤᱠᱮᱞ ᱤᱧ ᱚᱞ ᱮᱫᱟ, ᱦᱮᱸ, ᱡᱮ ᱟᱵᱚᱣᱟᱜ ᱥᱟᱱᱛᱟᱲ ᱦᱤᱥᱴᱨᱤ ᱛᱤᱱᱟᱹᱜ ᱜᱟᱱ ᱮᱱᱛᱮ ᱯᱳᱨᱴᱨᱮ ᱠᱟᱱᱟ, ᱱᱚᱣᱟ ᱚᱨᱟᱞ ᱴᱨᱮᱰᱤᱥᱚᱱ ᱠᱷᱚᱱᱟᱜ ᱛᱤᱱᱟᱹᱜ ᱜᱟᱱ ᱵᱚᱞᱮ ᱚᱠᱟᱴᱟᱜ ᱠᱚ ᱚᱞ ᱵᱤᱞᱮ ᱚᱱᱟ ᱨᱮ ᱛᱤᱱᱟᱹᱜ ᱰᱤᱯᱷᱟᱨᱮᱱᱥᱮᱥ ᱢᱤᱫᱴᱮᱡ ᱠᱨᱤᱭᱮᱴᱚᱜ ᱠᱟᱱᱟ, ᱤᱱᱵᱮᱞᱮᱱᱥᱮᱥ᱾ ᱟᱪᱪᱷᱟ, ᱴᱷᱤᱠ ᱜᱮᱭᱟ, ᱱᱤᱛ ᱫᱚᱵᱚᱱ ᱪᱟᱞᱟᱣ ᱞᱮᱱ ᱜᱮ᱾ ᱟᱪᱪᱷᱟ, ᱤᱥᱴ ᱤᱱᱰᱤᱭᱟ ᱠᱳᱢᱯᱟᱱᱤ, ᱱᱩᱠᱩ ᱤᱥᱴ ᱤᱱᱰᱤᱭᱟ ᱠᱳᱢᱯᱟᱱᱤ, ᱦᱮᱸ, ᱱᱚᱜᱼᱚᱭ ᱡᱮ ᱪᱟᱨᱴᱟᱨ ᱧᱟᱢ ᱠᱟᱛᱮ ᱠᱚ ᱱᱚᱣᱟ ᱫᱤᱥᱚᱢ ᱛᱮᱠᱚ ᱦᱮᱡ ᱱᱟᱠᱚ, ᱢᱤᱫᱴᱮᱡ ᱵᱮᱵᱥᱟ ᱞᱟᱹᱜᱤᱫ ᱛᱮ᱾ ᱱᱩᱠᱩ ᱡᱮ ᱩᱱᱟᱹᱜ ᱢᱚᱡᱽ ᱦᱚᱲ ᱠᱚ ᱛᱟᱦᱮᱸ ᱠᱟᱱᱟ, ᱦᱮᱸ, ᱪᱮᱫᱟᱜ ᱥᱮ ᱱᱚᱣᱟ ᱫᱚ ᱢᱤᱫᱴᱮᱡ ᱠᱳᱢᱯᱟᱱᱤ ᱛᱟᱦᱮᱸ ᱠᱟᱱᱟ, ᱱᱚᱣᱟ ᱫᱚ ᱥᱚᱨᱠᱟᱨ ᱫᱚ ᱵᱟᱭ ᱪᱟᱞᱟᱣᱮᱫ ᱛᱟᱦᱮᱸ, ᱢᱤᱫᱴᱮᱡ ᱠᱳᱢᱯᱟᱱᱤ ᱛᱟᱦᱮᱸ ᱠᱟᱱᱟ᱾ ᱟᱠᱚ ᱪᱮᱫ ᱞᱮᱠᱟ ᱪᱟᱞᱟᱣ ᱵᱟᱱᱟᱣ ᱠᱚ ᱢᱮᱱᱮᱫ ᱛᱟᱦᱮᱸ, ᱚᱱᱠᱟ ᱠᱚ ᱪᱟᱞᱟᱣᱮᱫ ᱛᱟᱦᱮᱸ᱾ ᱟᱠᱚ ᱠᱚ ᱢᱩᱫᱽᱨᱮ ᱟᱭᱢᱟ ᱰᱷᱮᱨ ᱦᱚᱲ ᱫᱚ ᱠᱩᱢᱵᱽᱲᱩ ᱦᱚᱲ ᱠᱚ ᱛᱟᱦᱮᱸ ᱠᱟᱱᱟ ᱠᱚ, ᱥᱮ ᱢᱤᱫᱴᱮᱡ ᱞᱩᱴ ᱨᱮᱭᱟᱜ ᱥᱮ ᱢᱤᱫᱴᱮᱡ ᱯᱨᱟᱭᱵᱷᱮᱴ ᱴᱨᱮᱰ ᱠᱚᱦᱚᱸ ᱠᱚ ᱪᱟᱞᱟᱣᱮᱫ ᱛᱟᱦᱮᱸ ᱟᱠᱚ, ᱡᱮᱨᱚᱠᱚᱢ ᱞᱚᱨᱰ ᱰᱟᱞᱦᱟᱣᱥᱤ ᱡᱚᱠᱷᱚᱱ ᱦᱟᱸᱜ ᱵᱚᱱ ᱧᱮᱞᱮᱭᱟ ᱵᱚᱱ ᱦᱟᱸᱜ, ᱦᱮᱸ, ᱡᱮᱨᱚᱠᱚᱢ ᱱᱚᱜᱼᱚᱭ ᱵᱮᱴᱮᱞ ᱚᱯᱷ ᱯᱟᱞᱟᱥᱤ ᱮᱱᱛᱮᱫ, ᱚᱠᱟᱴᱟᱜ ᱤᱭᱟᱹ ᱞᱮᱱ, ᱥᱤᱨᱟᱡᱽ-ᱩᱫ-ᱫᱟᱣᱞᱟ ᱟᱨ ᱱᱚᱣᱟ ᱵᱷᱟᱨᱥᱮᱥ ᱞᱚᱨᱰ ᱠᱞᱟᱭᱤᱵᱷ, ᱦᱮᱸ? ᱚᱱᱟ ᱛᱟᱭᱱᱚᱢ ᱵᱚᱱ ᱧᱮᱞ ᱮᱫᱟ ᱱᱩᱠᱩᱣᱟᱜ ᱵᱮᱝᱜᱚᱞ ᱨᱮ ᱢᱤᱫᱴᱮᱡ ᱡᱟᱭᱜᱟ ᱠᱚ ᱵᱮᱱᱟᱣ ᱫᱟᱠᱚ, ᱦᱮᱸ? ᱵᱮᱝᱜᱚᱞ ᱨᱮ ᱟᱹᱰᱤ ᱢᱟᱨᱟᱝ ᱢᱤᱫᱴᱮᱡ ᱡᱟᱭᱜᱟ ᱠᱚ ᱵᱮᱱᱟᱣ ᱫᱟᱠᱚ, ᱟᱨ ᱢᱤᱫ ᱫᱮᱣᱟᱱᱤ ᱨᱟᱭᱤᱴ ᱦᱚᱸᱠᱚ ᱧᱟᱢ ᱫᱟᱠᱚ, ᱦᱮᱸ? ᱥᱟᱦᱟᱡᱟᱦᱟᱱ ᱴᱷᱮᱱ ᱠᱷᱚᱱᱟᱜ ᱠᱚ ᱧᱟᱢ ᱞᱮᱫᱟ ᱠᱚ, ᱤᱭᱟᱹ ᱴᱷᱮᱱ ᱠᱷᱚᱱᱟᱜ ᱠᱚ ᱧᱟᱢ ᱠᱮᱫᱟ ᱠᱚ, ᱛᱟᱨᱯᱚᱨᱮ ᱟᱣᱨᱚᱝᱜᱚᱡᱮᱵᱽ ᱴᱷᱮᱱ ᱠᱷᱚᱱᱟᱜ ᱠᱚ ᱧᱟᱢ ᱠᱮᱫᱟ ᱠᱚ᱾ ᱚᱱᱠᱟ ᱞᱮᱠᱟᱛᱮ ᱡᱮ ᱱᱚᱜᱼᱚᱭ ᱯᱷᱮᱠᱴᱨᱤ ᱠᱚ ᱵᱮᱱᱟᱣ ᱠᱮᱫ, ᱦᱮᱸ, ᱩᱭᱞᱤᱭᱟᱢ ᱯᱷᱳᱨᱰ ᱚᱸᱰᱮ, ᱦᱮᱸ, ᱚᱱᱟ ᱫᱚ ᱯᱩᱨᱟᱹ ᱪᱟᱨᱚ ᱯᱟᱥᱮ ᱟᱨᱚ ᱫᱩᱨᱜᱚ ᱠᱚ ᱵᱮᱱᱟᱣ ᱠᱮᱫᱟ ᱠᱚ᱾ ᱟᱫᱚ ᱱᱚᱝᱠᱟᱱ ᱢᱤᱫᱴᱮᱡ ᱠᱩᱢᱵᱽᱲᱩ ᱞᱮᱠᱟ ᱠᱚ ᱵᱚᱞᱚ ᱟᱠᱟᱱ, ᱵᱟᱝ ᱫᱚ ᱴᱮᱠᱥ ᱠᱚ ᱮᱢᱮᱫ, ᱵᱟᱝ ᱫᱚ ᱨᱮᱵᱷᱮᱱᱤᱭᱩ ᱠᱚ ᱮᱢᱮᱫ, ᱟᱨ ᱥᱟᱱᱟᱢ ᱡᱤᱱᱤᱥ ᱮᱱᱛᱮᱫ ᱨᱚ ᱢᱮᱴᱮᱨᱤᱭᱟᱞᱥ ᱟᱠᱚᱣᱟᱜ ᱫᱤᱥᱚᱢ ᱛᱮᱠᱚ ᱤᱫᱤᱭᱮᱫᱟ ᱟᱠᱚᱣᱟᱜ ᱯᱷᱟᱭᱫᱟ ᱞᱟᱹᱜᱤᱫ᱾ ᱦᱮᱸ, ᱱᱚᱝᱠᱟᱱᱟᱜ ᱡᱤᱱᱤᱥ ᱱᱚᱰᱮ ᱠᱤᱱᱛᱩ ᱱᱩᱠᱩ ᱱᱚᱵᱟᱵ ᱩᱱ ᱡᱚᱠᱷᱚᱡ ᱫᱚ ᱵᱟᱠᱚ ᱥᱚᱡᱽᱡᱚ ᱫᱟᱲᱮᱭᱟᱫᱟ᱾ ᱦᱮᱸ, ᱡᱮᱢᱚᱱ ᱥᱤᱨᱟᱡᱽ ᱩᱫᱽᱫᱟᱣᱞᱟ, ᱚᱱᱟ ᱞᱟᱦᱟᱨᱮ ᱢᱤᱨ ᱠᱟᱥᱤᱢ, ᱦᱮᱸ, ᱠᱤᱱᱛᱩ ᱩᱱᱟᱹᱜ ᱜᱟᱱ ᱵᱟᱠᱚ ᱜᱩᱱᱤ ᱵᱷᱟᱹᱵᱤ ᱞᱮᱫ ᱨᱮᱦᱚᱸ, ᱥᱤᱨᱟᱡᱽ ᱩᱫᱽᱫᱟᱣᱞᱟ ᱫᱚ ᱮᱴᱟᱠ ᱞᱮᱫ ᱜᱮᱭᱟ ᱤᱭᱟᱹ ᱫᱚ, ᱱᱚᱣᱟ ᱩᱭᱞᱤᱭᱟᱢ ᱯᱷᱳᱨᱰ, ᱟᱨ ᱚᱸᱰᱮ ᱛᱟᱭᱱᱚᱢ ᱛᱮ ᱚᱠᱚᱭ ᱣᱟᱨᱮᱱ ᱦᱮᱥᱴᱤᱝ, ᱩᱱᱤ ᱦᱚᱸᱭ ᱯᱨᱤᱡᱚᱱ ᱮ ᱵᱮᱱᱟᱣ ᱞᱮᱫᱮᱭᱟ᱾ ᱛᱟᱭᱱᱚᱢ ᱛᱮᱵᱚᱱ ᱧᱮᱞᱮ ᱠᱟᱱᱟ ᱩᱱᱤ ᱜᱚᱵᱷᱚᱨᱱᱚᱨ ᱡᱮᱱᱟᱨᱮᱞ ᱦᱚᱸᱭ ᱵᱮᱱᱟᱜ ᱠᱟᱱᱟ, ᱜᱚᱵᱷᱚᱨᱱᱚᱨ ᱛᱟᱦᱮᱸ ᱠᱟᱱᱟ, ᱜᱚᱵᱷᱚᱨᱱᱚᱨ ᱡᱮᱱᱟᱨᱮᱞ ᱦᱚᱸᱭ ᱵᱮᱱᱟᱜ ᱠᱟᱱᱟ᱾ ᱛᱟᱨᱯᱚᱨᱮ ᱵᱚᱱ ᱧᱮᱞ ᱮᱫᱟ ᱵᱮᱴᱮᱞ ᱚᱯᱷ ᱵᱟᱠᱥᱟᱨ᱾ ᱱᱚᱰᱮ ᱫᱚ ᱯᱩᱨᱟᱹ ᱱᱩᱠᱩ, ᱪᱮᱫᱟᱜ ᱥᱮ ᱯᱮᱭᱟ ᱡᱳᱲᱤ ᱚᱠᱚᱭ ᱠᱚ ᱛᱟᱦᱮᱸ ᱠᱟᱱᱟ, ᱦᱮᱸ, ᱯᱮᱭᱟ ᱡᱳᱲᱤ, ᱦᱮᱸ, ᱢᱩᱜᱚᱞ ᱥᱚᱢᱨᱟᱴ ᱮ ᱛᱟᱦᱮᱸ ᱠᱟᱱᱟ, ᱟᱨ ᱥᱮ ᱵᱮᱝᱜᱚᱞ ᱱᱚᱵᱟᱵ, ᱡᱟᱦᱟᱸᱭ ᱠᱚ ᱯᱮ ᱦᱚᱲ ᱠᱚ ᱛᱟᱦᱮᱸ ᱠᱟᱱᱟ, ᱩᱱᱠᱩ ᱥᱟᱱᱟᱢ ᱩᱱᱠᱩ ᱠᱚ ᱰᱤᱯᱷᱤᱴ ᱮᱫ ᱠᱚᱣᱟ, ᱦᱟᱨᱟᱣ ᱮᱫ ᱠᱚᱣᱟ ᱠᱚ, ᱯᱚᱨᱟᱡᱤᱛ ᱮᱫ ᱠᱚᱣᱟ ᱠᱚ᱾ ᱛᱚ ᱫᱮᱣᱟᱱᱤ ᱨᱟᱭᱤᱴ ᱯᱩᱨᱟᱹ ᱵᱮᱝᱜᱚᱞ, ᱵᱤᱦᱟᱨ, ᱩᱲᱤᱥᱥᱟ ᱨᱮᱠᱚ ᱧᱟᱢ ᱫᱟᱠᱚ᱾ ᱟᱪᱪᱷᱟ, ᱛᱟᱯᱚᱨᱮ ᱱᱩᱭ ᱣᱟᱨᱮᱱ ᱦᱮᱥᱴᱤᱝᱥ, ᱱᱚᱣᱟ ᱢᱤᱫᱴᱮᱱ ᱤᱱᱴᱟᱨᱮᱥᱴᱤᱝ ᱥᱮ ᱴᱟᱨᱱᱤᱝ ᱯᱚᱭᱮᱱᱴ ᱠᱟᱱᱟ, ᱦᱮᱸ? ᱪᱮᱫᱟᱜ ᱥᱮ ᱴᱤᱞ ᱫᱮᱱ, ᱦᱮᱸ, ᱴᱤᱞ ᱫᱮᱱ ᱮᱱᱛᱮᱫ ᱯᱮᱭᱟ ᱯᱨᱮᱥᱤᱰᱮᱱᱥᱤ, ᱵᱮᱝᱜᱚᱞ, ᱢᱩᱢᱵᱟᱭ ᱟᱨ ᱦᱩᱭᱩᱜ ᱠᱟᱱᱟ ᱢᱟᱰᱨᱟᱥ, ᱦᱮᱸ? ᱟᱨ ᱱᱩᱠᱩ ᱠᱚ ᱨᱮᱱ ᱢᱤᱫᱴᱮᱱ ᱥᱩᱯᱤᱨᱤᱭᱟᱨ ᱫᱚ ᱮᱱᱛᱮᱫ ᱤᱝᱞᱮᱱᱰ ᱨᱮ ᱛᱟᱦᱮᱸ ᱠᱟᱱᱟ, ᱥᱮ ᱪᱮᱭᱟᱨᱢᱮᱱ ᱮ ᱛᱟᱦᱮᱸ ᱠᱟᱱᱟ, ᱜᱚᱵᱷᱚᱨᱱᱚᱨ ᱡᱮᱱᱟᱨᱮᱞ ᱫᱚ ᱵᱟᱭ ᱛᱟᱦᱮᱸ ᱠᱟᱱᱟ᱾ ᱟᱫᱚ ᱱᱚᱜᱼᱚᱭ ᱣᱟᱨᱮᱱ ᱦᱮᱥᱴᱤᱝ ᱠᱚ ᱵᱮᱱᱟᱣ ᱠᱮᱫᱮᱭᱟ, ᱪᱮᱫᱟᱜ ᱥᱮ ᱩᱱᱤ ᱢᱚᱴᱟᱢᱩᱴᱤ ᱠᱚ ᱜᱩᱱᱤ ᱵᱷᱟᱹᱵᱤ ᱠᱮᱫᱟ ᱡᱮ ᱩᱱᱤ ᱜᱮ ᱢᱤᱫᱴᱟᱝ ᱯᱟᱥᱮᱡ ᱯᱚᱨᱤᱪᱟᱞᱚᱱᱟ ᱫᱟᱲᱮᱭᱟᱜᱼᱟ, ᱚᱱᱠᱟ ᱞᱮᱠᱟᱛᱮ ᱞᱤᱰᱟᱨᱥᱤᱯ ᱠᱣᱟᱞᱤᱴᱤ ᱠᱚ ᱧᱮᱞ ᱠᱮᱫ ᱛᱟᱭᱟ᱾ ᱟᱫᱚ ᱠᱚ ᱴᱷᱤᱠ ᱜᱮᱭᱟ ᱠᱚ, ᱵᱮᱱᱟᱣ ᱠᱮᱫᱮᱭᱟ ᱠᱚ ᱜᱚᱵᱷᱚᱨᱱᱚᱨ ᱡᱮᱱᱟᱨᱮᱞ᱾ ᱟᱫᱚ ᱩᱱᱤ ᱠᱚ ᱢᱤᱫ ᱦᱤᱥᱟᱹᱵ ᱛᱮ ᱪᱟᱯ ᱠᱚ ᱮᱢᱟ ᱫᱮᱭᱟ ᱜᱚᱵᱷᱚᱨᱱᱢᱮᱱᱴ ᱦᱟᱱᱛᱮ ᱤᱭᱟᱹ ᱠᱷᱚᱱᱟᱜ, ᱵᱨᱤᱴᱮᱱ ᱠᱷᱚᱱᱟᱜ, ᱦᱮᱸ᱾ ᱪᱮᱫᱟᱜ ᱥᱮ ᱩᱱ ᱡᱚᱠᱷᱚᱱ ᱩᱱᱠᱩᱣᱟᱜ ᱢᱤᱫᱴᱟᱝ ᱯᱷᱟᱭᱫᱟ ᱩᱴᱷᱟᱹᱣ ᱞᱟᱹᱜᱤᱫ ᱠᱷᱟᱹᱞᱤ ᱠᱚ ᱪᱮᱥᱴᱟᱭᱮᱫ ᱛᱟᱦᱮᱸᱫ, ᱪᱮᱫ ᱞᱮᱠᱟᱛᱮ ᱯᱷᱟᱭᱫᱟ ᱩᱴᱷᱟᱹᱜᱼᱟ᱾ ᱟᱨ ᱞᱩᱴᱯᱟᱴ ᱠᱟᱛᱮ ᱟᱠᱚ ᱢᱤᱫᱴᱮᱡ ᱤᱭᱟᱹ ᱠᱚ ᱵᱮᱱᱟᱣᱮᱫ ᱛᱟᱦᱮᱸᱫ, ᱵᱩᱴᱤ, ᱥᱮ ᱢᱤᱫ ᱫᱷᱚᱨᱚᱱ ᱟᱠᱚᱣᱟᱜ ᱥᱚᱢᱯᱚᱫ ᱠᱚ ᱠᱟᱞᱮᱠᱴ ᱮᱫ ᱛᱟᱦᱮᱸᱫ, ᱦᱮᱸ᱾ ᱡᱚᱛᱚ ᱦᱚᱲ ᱡᱮ ᱠᱩᱢᱵᱽᱲᱩ ᱠᱚ ᱛᱟᱦᱮᱸ ᱠᱟᱱᱟ ᱥᱮ ᱚᱱᱠᱟᱱᱟᱜ ᱫᱚ ᱵᱟᱝ ᱠᱟᱱᱟ, ᱦᱮᱸ, ᱠᱤᱱᱛᱩ ᱵᱮᱥᱤᱨ ᱵᱷᱟᱜᱽ ᱡᱮᱨᱚᱠᱚᱢ ᱞᱚᱨᱰ ᱠᱞᱟᱭᱤᱵᱷ, ᱩᱱᱤ ᱢᱤᱫᱴᱮᱡ ᱠᱟᱹᱴᱤᱡ ᱢᱤᱫᱴᱟᱝ ᱫᱚᱠᱟᱱ ᱨᱮ ᱠᱟᱹᱢᱤ ᱦᱚᱲ, ᱛᱟᱭᱱᱚᱢ ᱛᱮ ᱟᱨᱢᱤ ᱨᱮ ᱡᱚᱭᱮᱱ ᱠᱮᱫᱟ, ᱟᱨᱢᱤ ᱡᱚᱭᱮᱱ ᱠᱟᱛᱮ ᱟᱨᱦᱚᱸ ᱩᱱᱤ ᱮᱱᱛᱮᱫ ᱱᱚᱜᱼᱚᱭ ᱜᱚᱵᱷᱚᱨᱱᱚᱨ ᱮ ᱦᱩᱭᱱᱟ, ᱦᱮᱸ? ᱜᱚᱵᱷᱚᱨᱱᱚᱨ ᱮ ᱦᱩᱭᱱᱟ, ᱦᱮᱸ? ᱛᱟᱨ ᱢᱟᱱᱮ ᱩᱱᱠᱩᱣᱟᱜ ᱦᱚᱸ ᱢᱤᱫᱴᱟᱝ ᱡᱮᱨᱚᱠᱚᱢ ᱢᱤᱫᱴᱟᱝ ᱠᱨᱮᱡᱽ ᱛᱟᱦᱮᱸ ᱠᱟᱱᱟ ᱱᱚᱰᱮ ᱵᱟᱨᱦᱮ ᱫᱤᱥᱚᱢ ᱪᱟᱞᱟᱜ, ᱢᱟᱱᱮ ᱵᱮᱵᱥᱟᱭ ᱞᱟᱹᱜᱤᱫ᱾ ᱛᱟᱨ ᱢᱟᱱᱮ ᱱᱚᱣᱟ ᱫᱤᱥᱚᱢ ᱠᱷᱚᱱᱟᱜ ᱞᱩᱴᱯᱟᱴ ᱠᱟᱛᱮ ᱟᱠᱚᱣᱟᱜ ᱫᱤᱥᱚᱢ ᱨᱮ ᱡᱮᱱᱚ ᱞᱟᱵᱷᱤᱥ ᱞᱟᱭᱤᱯᱷ ᱢᱤᱫᱴᱮᱡ ᱠᱚ ᱡᱤᱵᱚᱱ ᱡᱟᱯᱚᱱ ᱫᱟᱲᱮᱭᱟᱜ᱾ ᱟᱫᱚ ᱣᱟᱨᱮᱱ ᱦᱮᱥᱴᱤᱝ 1772 ᱨᱮ, ᱦᱮᱥᱴᱤᱝᱥ ᱡᱩᱰᱤᱥᱤᱭᱟᱞ ᱯᱞᱟᱱ, ᱚᱱᱟ ᱦᱮᱥᱴᱤᱝ ᱡᱩᱰᱤᱥᱤᱭᱟᱞ ᱯᱞᱟᱱ ᱢᱤᱫᱴᱮᱱ ᱴᱟᱨᱱᱤᱝ ᱯᱚᱭᱮᱱᱴ ᱠᱟᱱᱟ᱾ ᱦᱮᱸ, ᱪᱮᱫᱟᱜ ᱥᱮ ᱱᱚᱣᱟ ᱨᱮ ᱢᱤᱫᱴᱮᱡ ᱪᱮᱠ ᱠᱚ ᱟᱹᱜᱩ ᱠᱮᱫᱟ ᱠᱚ᱾ ᱦᱮᱸ, ᱱᱚᱜᱼᱚᱭ ᱡᱮ ᱱᱚᱝᱠᱟᱱᱟᱜ ᱢᱤᱫᱴᱟᱝ ᱞᱩᱴᱯᱟᱴ ᱦᱩᱭᱩᱜ ᱠᱟᱱ, ᱦᱮᱸ, ᱱᱩᱠᱩ ᱟᱠᱚ ᱠᱚ ᱢᱩᱫᱽᱨᱮ ᱟᱨ ᱱᱩᱠᱩ ᱦᱚᱭᱛᱳ ᱢᱚᱦᱟᱡᱚᱱ ᱠᱚ ᱟᱨ ᱡᱚᱢᱤᱫᱟᱨ ᱠᱚ ᱢᱤᱫᱴᱮᱡ ᱞᱩᱴᱯᱟᱴ ᱠᱚ ᱠᱚᱨᱟᱣᱮᱫ, ᱱᱚᱝᱠᱟᱱᱟᱜ ᱢᱤᱫᱴᱮᱡ ᱪᱮᱠ ᱟᱹᱜᱩᱭ ᱞᱟᱹᱜᱤᱫ ᱜᱮ᱾ ᱟᱫᱚ ᱚᱱᱟ ᱤᱭᱟᱹᱛᱮ ᱱᱚᱜᱼᱚᱭ ᱰᱤᱥᱴᱨᱤᱠᱴ ᱠᱳᱨᱴ ᱠᱚ ᱵᱮᱱᱟᱣ ᱠᱮᱫᱟ ᱠᱚ᱾ ᱦᱮᱸ, ᱩᱱ ᱠᱷᱚᱱᱟᱜ ᱜᱮ ᱱᱚᱜᱼᱚᱭ ᱡᱮ ᱰᱤᱥᱴᱨᱤᱠᱴ ᱡᱮᱞᱟ ᱨᱮᱭᱟᱜ ᱢᱤᱫᱴᱟᱝ ᱵᱤᱵᱷᱟᱡᱚᱱ ᱟᱵᱚ ᱦᱮᱱᱟᱜ ᱛᱟᱵᱚᱱ, ᱱᱚᱣᱟ ᱡᱤᱱᱤᱥ ᱵᱚᱱ ᱧᱟᱢ ᱫᱟᱵᱚᱱ᱾ ᱦᱮᱸ, ᱟᱨ ᱛᱚ ᱯᱨᱚᱛᱮᱠ ᱰᱤᱥᱴᱨᱤᱠᱴ ᱨᱮ ᱥᱤᱵᱤᱞ ᱠᱳᱨᱴ ᱟᱨ ᱦᱩᱭᱩᱜ ᱠᱟᱱᱟ ᱠᱨᱤᱢᱤᱱᱟᱞ ᱠᱳᱨᱴ᱾ ᱦᱮᱸ, ᱠᱤᱱᱛᱩ ᱟᱞᱴᱤᱢᱮᱴᱞᱤ ᱠᱤᱱᱛᱩ ᱚᱠᱚᱭ ᱰᱤᱥᱴᱨᱤᱠᱴ ᱠᱟᱞᱮᱠᱴᱚᱨ ᱮ ᱛᱟᱦᱮᱸ ᱠᱟᱱᱟ, ᱩᱱᱤ ᱜᱮ ᱤᱱᱪᱟᱨᱡᱽ ᱮ ᱛᱟᱦᱮᱸ ᱠᱟᱱᱟ ᱵᱟᱱᱟᱨ ᱨᱮᱱ ᱜᱮ, ᱡᱩᱰᱤᱥᱤᱭᱟᱞ ᱟᱨ ᱡᱚᱛᱚ ᱠᱤᱪᱷᱩ᱾ ᱦᱮᱸ, ᱚᱱᱟ ᱦᱚᱸ ᱢᱤᱫᱴᱟᱝ ᱰᱨᱚᱵᱮᱠ ᱠᱟᱱ ᱜᱮᱭᱟ᱾ ᱟᱪᱪᱷᱟ᱾ ᱟᱪᱪᱷᱟ, ᱩᱱ ᱡᱚᱠᱷᱚᱱ ᱨᱮᱭᱟᱜ ᱛᱷᱚᱲᱟ ᱜᱟᱱ ᱵᱮᱠᱜᱨᱟᱣᱩᱱᱰ ᱵᱚᱱ ᱧᱮᱞ ᱠᱟᱜ ᱞᱮᱜᱮ᱾ ᱦᱮᱸ, ᱵᱮᱠᱜᱨᱟᱣᱩᱱᱰ ᱵᱚᱞᱛᱮ ᱡᱮᱨᱚᱠᱚᱢ ᱱᱚᱜᱼᱚᱭ ᱢᱤᱫᱴᱟᱝ ᱵᱨᱤᱴᱤᱥ ᱟᱨᱴᱤᱥᱴ ᱮ ᱵᱮᱱᱟᱣ ᱟᱠᱟᱫᱼᱟ, ᱵᱨᱤᱴᱤᱥ ᱟᱨᱴᱤᱥᱴ ᱮ ᱵᱮᱱᱟᱣ ᱟᱠᱟᱫᱼᱟ ᱱᱚᱣᱟ ᱮᱱᱛᱮᱫ ᱪᱷᱚᱵᱤ᱾ ᱱᱚᱣᱟ ᱪᱷᱚᱵᱤ ᱨᱮ ᱟᱹᱰᱤ ᱠᱞᱤᱭᱟᱨ ᱧᱮᱞᱚᱜ ᱠᱟᱱᱟ ᱡᱮ ᱟᱵᱚᱣᱟᱜ ᱫᱤᱥᱚᱢ ᱛᱤᱱᱟᱹᱜ ᱥᱟᱯᱷᱟ ᱛᱟᱦᱮᱸ ᱠᱟᱱᱟ, ᱥᱮ ᱩᱱ ᱡᱚᱠᱷᱚᱡ ᱫᱚ ᱢᱚᱴᱟᱢᱩᱴᱤ ᱱᱩᱠᱩ ᱩᱱᱟᱹᱜ ᱥᱟᱱᱛᱟᱲ ᱠᱚ ᱵᱟᱠᱚ ᱛᱟᱦᱮᱸ ᱠᱟᱱ ᱨᱮᱦᱚᱸ, ᱱᱩᱠᱩ ᱯᱟᱦᱟᱲᱤᱭᱟᱹ ᱠᱚ ᱛᱟᱦᱮᱸ ᱠᱟᱱᱟ᱾ ᱱᱩᱠᱩ ᱯᱟᱦᱟᱲᱤᱭᱟᱹ ᱠᱚ ᱪᱟᱯ ᱟᱠᱚ ᱠᱟᱱ ᱛᱟᱦᱮᱸᱫ ᱡᱮ ᱟᱯᱮ ᱱᱚᱣᱟ ᱠᱨᱤᱥᱚᱠ ᱨᱮᱭᱟᱜ ᱤᱭᱟᱹ ᱦᱟᱛᱟᱣ ᱯᱮ, ᱫᱟᱭᱤ ᱦᱟᱛᱟᱣ ᱯᱮ, ᱠᱤᱱᱛᱩ ᱩᱱᱠᱩ ᱫᱚ ᱟᱨᱦᱚᱸ ᱵᱚᱛᱚᱨ ᱛᱮ ᱵᱷᱤᱛᱨᱤ ᱛᱮᱠᱚ ᱵᱚᱞᱚᱭᱮᱱᱟ ᱠᱚ᱾ ᱦᱮᱸ? ᱛᱚ ᱚᱞ ᱚᱯᱷ ᱥᱟᱰᱮᱱ ᱟᱵᱚᱨᱮᱱ ᱱᱚᱝᱠᱟᱱᱟᱜ ᱡᱚᱠᱷᱚᱱ ᱢᱤᱫᱴᱟᱝ ᱤᱭᱟᱹ ᱠᱚ ᱧᱟᱢ ᱠᱮᱫᱟ ᱠᱚ, ᱪᱟᱱᱥ ᱠᱚ ᱧᱟᱢ ᱠᱮᱫᱟ ᱠᱚ, ᱚᱞᱨᱮᱰᱤ ᱠᱚ ᱛᱟᱦᱮᱸ ᱠᱟᱱ ᱜᱮᱭᱟ, ᱟᱨ ᱦᱚᱭᱛᱳ ᱱᱚᱝᱠᱟᱱᱟᱜ ᱡᱮ ᱱᱚᱜᱼᱚᱭ ᱡᱮ ᱟᱯᱮ ᱥᱟᱯᱷᱟᱭ ᱯᱮ, ᱟᱯᱮ ᱟᱨᱦᱚᱸ ᱱᱚᱸᱰᱮ ᱠᱷᱚᱱᱟᱜ ᱢᱤᱫᱴᱮᱱ ᱞᱟᱵᱷᱚᱵᱟᱱ ᱢᱩᱱᱟᱯᱷᱟ ᱦᱩᱭᱩᱜ ᱛᱟᱯᱮᱭᱟ, ᱚᱱᱠᱟᱱᱟᱜ ᱢᱤᱫᱴᱮᱱ ᱞᱳᱵᱷ ᱫᱮᱠᱷᱟᱣ ᱠᱟᱛᱮ, ᱦᱮᱸ, ᱡᱚᱝᱜᱚᱞ ᱡᱚᱢᱤᱱ ᱡᱚᱛᱚ ᱠᱚ ᱮᱱᱛᱮᱫ ᱱᱚᱣᱟ ᱮᱱᱛᱮᱫ ᱯᱚᱨᱤᱥᱠᱟᱨ ᱦᱚᱪᱚ ᱠᱮᱫ ᱠᱚᱣᱟ ᱠᱚ᱾ ᱟᱪᱪᱷᱟ, ᱚᱱᱟ ᱠᱚᱫᱚ ᱟᱪᱪᱷᱟ ᱩᱱᱟᱹᱜ ᱤᱢᱯᱚᱨᱴᱮᱱᱴ ᱫᱚ ᱵᱟᱝ ᱠᱟᱱᱟ᱾ ᱤᱧᱟᱹᱜ ᱤᱢᱯᱚᱨᱴᱮᱱᱴ ᱛᱮᱦᱮᱧ ᱯᱨᱮᱡᱮᱱᱴᱮᱥᱚᱱ ᱨᱮᱭᱟᱜ ᱫᱚ ᱱᱚᱣᱟ ᱠᱟᱱᱟ, ᱱᱚᱣᱟ ᱵᱩᱡᱷᱟᱹᱣ ᱨᱮᱭᱟᱜ᱾ ᱦᱮᱸ, ᱟᱵᱚ ᱱᱚᱣᱟ ᱜᱮ ᱠᱩᱠᱞᱤ ᱫᱚᱦᱚᱭ ᱦᱩᱭᱩᱜ ᱛᱟᱵᱚᱱᱟ, ᱠᱚᱥᱪᱮᱱ ᱚᱯᱷ ᱮᱠᱥᱯᱞᱚᱭᱴᱮᱥᱚᱱ᱾ ᱱᱚᱣᱟ ᱨᱮᱵᱮᱞᱤᱭᱚᱱ ᱨᱮᱭᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ Question of exploitation. ᱟᱨ ᱱᱚᱣᱟ ᱮᱠᱥᱯᱞᱚᱭᱴᱮᱥᱚᱱ ᱢᱟᱨᱠᱥᱤᱥᱴ ᱠᱚᱱᱳᱴᱮᱥᱚᱱ ᱥᱮ ᱢᱟᱨᱠᱥᱤᱥᱴᱟᱜ ᱥᱚᱝᱜᱷᱟ ᱪᱮᱫ ᱞᱮᱠᱟᱭ ᱮᱢ ᱠᱟᱜᱼᱟ, ᱚᱱᱟ ᱫᱤᱠ ᱛᱮᱵᱚᱱ ᱧᱮᱞᱟᱵᱚᱱ ᱪᱮᱫ ᱠᱟᱱᱟ ᱮᱠᱥᱯᱞᱚᱭᱴᱮᱥᱚᱱ᱾ ᱢᱤᱫᱴᱮᱡ ᱫᱚ ᱦᱩᱭᱩᱜ ᱠᱟᱱᱟ ᱟᱵᱚ ᱥᱟᱯᱷᱟ ᱦᱚᱲ, ᱯᱟᱹᱦᱤᱞ ᱟᱵᱚ ᱫᱚ ᱚᱠᱚᱭ ᱦᱚᱸ ᱵᱟᱠᱚ ᱮᱠᱥᱯᱳᱡᱽ ᱠᱟᱜ ᱵᱚᱱ ᱛᱟᱦᱮᱸᱜᱼᱟ, ᱮᱢᱚᱱ ᱠᱤ ᱢᱩᱜᱚᱞ ᱩᱱ ᱢᱟᱨᱟᱝ ᱞᱟᱹᱴᱩ ᱮᱢᱯᱟᱭᱟᱨ ᱛᱟᱦᱮᱸ ᱠᱟᱱᱟ, ᱚᱱᱟ ᱚᱸᱰᱮᱱᱟᱜ ᱡᱮ ᱚᱱᱟ ᱡᱚᱝᱜᱚᱞ ᱦᱤᱡᱩᱜ ᱞᱟᱹᱜᱤᱫ ᱩᱱᱟᱹᱜ ᱜᱟᱱ ᱩᱱᱠᱩᱣᱟᱜ ᱫᱟᱭ ᱤᱭᱟᱹ ᱵᱟᱝ ᱛᱟᱦᱮᱸ ᱠᱟᱱ ᱛᱟᱠᱚᱣᱟ, ᱦᱮᱸ, ᱠᱟᱨᱮᱡᱽ ᱵᱟᱝ ᱛᱟᱦᱮᱸ ᱠᱟᱱ ᱛᱟᱠᱚᱣᱟ᱾ ᱦᱮᱸ, ᱚᱱᱠᱟ ᱠᱟᱠᱷᱟᱱ ᱛᱮ ᱟᱵᱚ ᱫᱚ ᱮᱠᱫᱚᱢ ᱥᱮᱠᱞᱩᱰᱮᱰ ᱵᱚᱱ ᱛᱟᱦᱮᱸ ᱠᱟᱱᱟ ᱱᱚᱣᱟ ᱨᱟᱡᱽᱢᱚᱦᱚᱞ ᱮᱞᱟᱠᱟ ᱨᱮ, ᱮᱱᱛᱮᱫ ᱵᱷᱤᱛᱨᱤ ᱯᱷᱚᱨᱮᱥᱴ ᱨᱮᱫᱚ ᱵᱟᱝ, ᱮᱱᱦᱚᱸ ᱥᱟᱨᱟᱣᱩᱱᱰᱤᱝ ᱮᱨᱤᱭᱟ ᱨᱮ, ᱯᱞᱮᱱ ᱮᱨᱤᱭᱟ ᱨᱮ᱾ ᱚᱱᱟ ᱠᱟᱠᱷᱟᱱ ᱛᱮ ᱟᱵᱚ ᱫᱚ ᱟᱱᱴᱟᱪ ᱜᱮᱵᱚᱱ ᱛᱟᱦᱮᱸ ᱠᱟᱱᱟ᱾ ᱦᱮᱸ? ᱠᱤᱱᱛᱩ ᱠᱟᱛᱷᱟ ᱫᱚ ᱱᱚᱝᱠᱟᱭᱮᱱᱟ, ᱡᱚᱠᱷᱚᱱ ᱟᱵᱚ ᱫᱷᱤᱨᱮ ᱫᱷᱤᱨᱮ ᱱᱚᱣᱟ ᱟᱵᱚᱣᱟᱜ ᱢᱤᱫᱴᱮᱡ ᱮᱠᱥᱯᱳᱡᱽ ᱦᱩᱭᱱᱟ, ᱦᱮᱸ, ᱟᱵᱚ ᱫᱚ ᱱᱚᱣᱟ ᱴᱟᱠᱟ ᱯᱚᱭᱥᱟ ᱨᱮᱭᱟᱜ ᱪᱮᱫ ᱚᱱᱟ ᱠᱚᱫᱚ ᱵᱟᱵᱚᱱ ᱵᱟᱲᱟᱭ ᱠᱟᱱ ᱛᱟᱦᱮᱸᱫ᱾ What is money, how is used, ᱚᱱᱟ ᱠᱚᱫᱚ ᱵᱟᱵᱚᱱ ᱵᱟᱲᱟᱭ ᱠᱟᱱ ᱛᱟᱦᱮᱸᱫ᱾ ᱦᱮᱸ? ᱟᱵᱚ ᱫᱚ ᱦᱚᱭᱛᱳ ᱵᱟᱨᱴᱟᱨ ᱥᱤᱥᱴᱮᱢ ᱨᱮᱵᱚᱱ ᱛᱟᱦᱮᱸ ᱠᱟᱱᱟ, ᱚᱠᱟᱴᱟᱜ ᱫᱚ ᱦᱚᱭᱛᱳ ᱟᱢ ᱤᱭᱟᱹᱧ ᱮᱢᱟᱜ ᱢᱮᱭᱟ, ᱦᱮᱸ? ᱟᱢ ᱢᱮᱨᱚᱢᱤᱧ ᱮᱢᱟᱜ ᱢᱮᱭᱟ, ᱟᱨ ᱤᱧ ᱫᱚ ᱦᱚᱭᱛᱳ ᱜᱮᱰᱮ ᱛᱟᱱᱟᱜ ᱮᱢ ᱤᱢᱟᱹᱧᱟ᱾ ᱱᱚᱝᱠᱟᱱᱟᱜ ᱢᱤᱫᱴᱮᱱ ᱵᱟᱨᱴᱟᱨ ᱥᱤᱥᱴᱮᱢ, ᱦᱮᱸ? ᱱᱚᱣᱟ ᱫᱚ ᱱᱚᱜᱼᱚ ᱱᱚᱣᱟ ᱡᱚᱠᱷᱚᱡ ᱱᱩᱠᱩ ᱵᱨᱤᱴᱤᱥᱟᱜ ᱪᱟᱯ ᱠᱟᱠᱷᱟᱱ ᱛᱮᱜᱮ ᱡᱚᱠᱷᱚᱱ ᱱᱩᱠᱩ ᱡᱟᱢᱤᱱᱫᱟᱨ ᱠᱚ ᱥᱮ ᱢᱟᱦᱟᱡᱚᱱ ᱠᱚ, ᱩᱱᱠᱩ ᱡᱮᱦᱮᱛᱩ ᱩᱱᱠᱩ ᱜᱮᱠᱚ ᱛᱟᱦᱮᱸ ᱠᱟᱱᱟ ᱱᱚᱣᱟ ᱮᱱᱛᱮᱫ ᱱᱚᱣᱟ ᱟᱭᱤᱱ ᱠᱚᱫᱚ ᱩᱱᱠᱩ ᱜᱮᱠᱚ ᱤᱱᱴᱟᱨᱯᱨᱮᱴ ᱮᱫ ᱛᱟᱦᱮᱸᱜᱼᱟ, ᱦᱮᱸ? ᱪᱮᱫᱟᱜ ᱥᱮ ᱵᱨᱤᱴᱤᱥ ᱱᱩᱠᱩ ᱫᱚ ᱮᱱᱛᱮᱫ ᱞᱳᱠᱟᱞ ᱞᱮᱝᱜᱩᱭᱮᱡᱽ ᱫᱚ ᱵᱟᱠᱚ ᱵᱟᱲᱟᱭ ᱠᱟᱱ ᱛᱟᱦᱮᱸᱜᱼᱟ, ᱦᱮᱸ? ᱞᱳᱠᱟᱞ ᱞᱮᱝᱜᱩᱭᱮᱡᱽ ᱫᱚ ᱵᱟᱠᱚ ᱵᱟᱲᱟᱭ ᱠᱟᱱ ᱛᱟᱦᱮᱸᱜᱼᱟ, ᱦᱮᱸ? ᱚᱱᱟ ᱠᱟᱠᱷᱟᱱ ᱛᱮᱜᱮ ᱱᱩᱠᱩ ᱦᱚᱭᱛᱳ ᱦᱤᱱᱫᱩ ᱯᱚᱱᱰᱤᱛ ᱥᱮ ᱠᱟᱡᱤ ᱱᱩᱠᱩ ᱢᱤᱫᱴᱮᱡ ᱵᱷᱟᱭᱴᱟᱞ ᱢᱤᱫᱴᱮᱡ ᱤᱭᱟᱹ ᱠᱚ ᱯᱞᱮ ᱟᱠᱟᱫ ᱠᱚ ᱯᱚᱞᱤᱴᱤᱠᱟᱞ ᱜᱮᱢ᱾ ᱩᱱᱠᱩ ᱦᱚᱸ ᱟᱹᱰᱤ ᱢᱟᱨᱟᱝ ᱢᱤᱫᱴᱮᱡ ᱫᱟᱭᱤ ᱠᱟᱱᱟ ᱠᱚ, ᱦᱮᱸ? ᱡᱮ ᱵᱨᱤᱴᱤᱥ ᱮᱞᱚᱱ ᱫᱚ ᱵᱟᱝ, ᱡᱮ ᱵᱚᱞᱮ ᱴᱳᱴᱟᱞ ᱜᱨᱩᱯ ᱡᱚᱛᱚ ᱫᱤᱠᱩ, ᱦᱮᱸ? ᱱᱚᱣᱟ ᱟᱵᱚᱣᱟᱜ ᱢᱤᱫᱴᱮᱡ ᱮᱠᱥᱯᱞᱚᱭᱴᱮᱥᱚᱱ, ᱦᱮᱸ? ᱯᱩᱨᱟᱹ ᱥᱟᱥᱚᱱ ᱟᱨ ᱥᱳᱥᱚᱱ, ᱦᱮᱸ? ᱱᱩᱠᱩ ᱦᱚᱸ ᱡᱚᱲᱤᱛᱚ ᱦᱮᱱᱟᱜ ᱠᱚᱣᱟ᱾ ᱛᱟᱦᱞᱮ ᱱᱚᱣᱟ, ᱟᱪᱪᱷᱟ, ᱪᱮᱫ ᱠᱟᱱᱟ ᱢᱟᱨᱠᱥᱤᱥᱴ ᱠᱚᱱᱳᱴᱮᱥᱚᱱ ᱮᱠᱥᱯᱞᱚᱭᱴᱮᱥᱚᱱ ᱪᱮᱫ ᱠᱟᱱᱟ? One section of population produces surplus whose use is controlled by another section of people. ᱟᱵᱚ ᱩᱱ ᱡᱚᱠᱷᱚᱱ ᱢᱤᱫᱴᱮᱱ ᱥᱟᱨᱯᱞᱟᱥ ᱵᱚᱱ ᱤᱭᱟᱹᱭᱮᱫ ᱛᱟᱦᱮᱸ, ᱯᱨᱚᱰᱤᱭᱩᱥ ᱮᱫ ᱛᱟᱦᱮᱸ, ᱯᱨᱚᱰᱟᱠᱥᱚᱱ ᱵᱚᱱ ᱠᱚᱨᱟᱣᱮᱫ ᱛᱟᱦᱮᱸ, ᱩᱱᱟᱹᱜ ᱰᱷᱮᱨ ᱪᱟᱥ ᱟᱵᱟᱫ ᱠᱟᱛᱮ, ᱦᱮᱸ? ᱠᱤᱱᱛᱩ ᱟᱵᱚ ᱫᱚ ᱚᱱᱟ ᱫᱚ ᱵᱟᱵᱚᱱ ᱤᱱᱡᱚᱭᱮᱫ ᱛᱟᱦᱮᱸᱫ, ᱥᱮ ᱟᱵᱚᱨᱮᱱ ᱜᱚᱲᱚᱢ ᱵᱟᱵᱟ ᱠᱚ ᱩᱱᱠᱩ ᱠᱚᱫᱚ ᱵᱟᱠᱚ ᱤᱱᱡᱚᱭᱮᱫ ᱛᱟᱦᱮᱸᱫ᱾ ᱚᱱᱟ ᱫᱚ ᱡᱚᱛᱚ ᱟᱵᱟᱨ ᱚᱨᱫᱷᱮᱠ ᱥᱮ ᱚᱨᱫᱷᱮᱠ ᱠᱷᱚᱱᱟᱜ ᱡᱟᱹᱥᱛᱤ ᱜᱮ ᱴᱮᱠᱥ, ᱪᱮᱫᱟᱜ ᱥᱮ ᱴᱮᱠᱥ ᱞᱟᱹᱜᱤᱫ ᱩᱱᱠᱩ ᱫᱚ ᱫᱟᱹᱲ ᱦᱩᱭᱩᱜ ᱛᱟᱠᱚᱣᱟ᱾ ᱩᱱ ᱡᱚᱠᱷᱚᱡ ᱫᱚ ᱩᱱᱠᱩ ᱫᱚ ᱤᱭᱟᱹ ᱫᱚ ᱵᱟᱠᱚ ᱮᱠᱥᱮᱯᱴ ᱮᱫ ᱛᱟᱦᱮᱸᱫ ᱱᱚᱣᱟ ᱠᱚ ᱡᱤᱱᱤᱥ ᱯᱚᱛᱨᱚ ᱫᱚ ᱴᱟᱠᱟ ᱨᱮᱭᱟᱜ᱾ ᱛᱚ ᱚᱱᱮ ᱚᱱᱠᱟ ᱛᱮᱜᱮ ᱟᱵᱚ ᱫᱚᱵᱚᱱ ᱪᱟᱞᱟᱣ ᱮᱱᱟ ᱱᱩᱠᱩ ᱢᱟᱱᱤ ᱞᱮᱱᱰᱟᱨ ᱴᱷᱮᱡ, ᱢᱟᱱᱤ ᱞᱮᱱᱰᱟᱨ᱾ ᱟᱫᱚ ᱚᱱᱠᱟ ᱞᱮᱠᱟ ᱛᱮᱜᱮ ᱩᱱᱠᱩᱣᱟᱜ ᱪᱟᱯ ᱨᱮᱵᱚᱱ ᱯᱟᱲᱟᱣ ᱮᱱᱟ ᱵᱚᱱ, ᱩᱱᱠᱩᱣᱟᱜ ᱪᱟᱯ ᱨᱮᱵᱚᱱ ᱯᱟᱲᱟᱣ ᱮᱱᱟ ᱵᱚᱱ᱾ ᱟᱨ ᱱᱩᱠᱩ ᱡᱮ ᱡᱚᱢᱤᱫᱟᱨ, ᱦᱮᱸ, ᱡᱚᱢᱤᱫᱟᱨᱟᱜ ᱢᱤᱫᱴᱮᱱ ᱞᱚᱵᱤ ᱛᱟᱦᱮᱸ ᱠᱟᱱᱟ, ᱟᱨ ᱱᱩᱠᱩ ᱟᱨᱦᱚᱸ ᱱᱩᱠᱩ ᱞᱮᱱᱰᱞᱚᱨᱰ ᱵᱚᱞᱮ ᱟᱹᱛᱩ ᱥᱮ ᱡᱟᱹᱥᱛᱤ ᱠᱟᱭᱛᱮ ᱱᱚᱣᱟ ᱮᱱᱛᱮᱫ ᱱᱚᱨᱛᱷ ᱵᱮᱝᱜᱚᱞ ᱨᱮ ᱱᱚᱝᱠᱟᱱᱟᱜ ᱢᱤᱫᱴᱮᱱ ᱥᱤᱥᱴᱮᱢ ᱛᱟᱦᱮᱸ ᱠᱟᱱᱟ, ᱱᱩᱠᱩ ᱡᱚᱴᱮᱫᱟᱨ ᱠᱚ, ᱩᱱᱠᱩ ᱦᱚᱸ ᱵᱚᱞᱮ ᱡᱚᱢᱤᱱᱫᱟᱨ ᱞᱮᱠᱟ ᱢᱤᱫᱴᱮᱱ ᱯᱟᱣᱟᱨᱯᱷᱩᱞ ᱦᱚᱲ ᱠᱚ ᱛᱟᱦᱮᱸ ᱠᱟᱱᱟ᱾ ᱦᱮᱸ, ᱩᱱᱠᱩ ᱦᱚᱸ ᱢᱤᱫᱴᱮᱱ ᱟᱹᱰᱤ ᱢᱟᱨᱟᱝ ᱞᱚᱵᱤ ᱛᱟᱦᱮᱸ ᱠᱟᱱ ᱛᱟᱠᱚᱣᱟ᱾ ᱩᱱᱠᱩ ᱦᱚᱸᱠᱚ ᱧᱮᱞᱮᱫ ᱛᱟᱦᱮᱸᱫ ᱪᱤᱠᱟᱹᱛᱮ ᱩᱱᱤ ᱡᱚᱢᱤᱱᱫᱟᱨ ᱵᱚᱞᱮ ᱯᱷᱟᱸᱥᱟᱜᱼᱟ᱾ ᱦᱮᱸ, ᱡᱚᱢᱤᱱᱫᱟᱨᱮ ᱯᱷᱟᱸᱥᱟᱣ ᱞᱮᱱᱠᱷᱟᱡ ᱩᱱᱠᱩ ᱦᱟᱸᱜ ᱡᱚᱠᱷᱚᱱ ᱚᱠᱥᱚᱱ ᱦᱩᱭᱩᱜᱼᱟ, ᱦᱮᱸ, ᱡᱮᱢᱚᱱ ᱱᱚᱰᱮ ᱚᱠᱥᱚᱱ ᱦᱩᱭ ᱞᱮᱱᱟ ᱵᱚᱨᱫᱷᱚᱢᱟᱱ, ᱱᱩᱠᱩ ᱮᱱᱛᱮᱫ ᱛᱤᱱᱟᱹᱜ ᱯᱨᱤᱱᱥᱞᱤ ᱡᱟᱭᱜᱟ ᱡᱚᱢᱤ ᱛᱟᱦᱮᱸ ᱠᱟᱱᱟ, ᱡᱚᱛᱚ ᱚᱠᱥᱚᱱ ᱠᱟᱛᱮ ᱩᱱᱠᱩ, ᱛᱟᱨ ᱢᱟᱱᱮ ᱡᱚᱛᱚ ᱨᱟᱡᱟ ᱠᱚ, ᱩᱱᱠᱩ ᱡᱚᱛᱚ ᱠᱚ ᱡᱚᱢᱤᱫᱟᱨᱤ ᱠᱚ ᱵᱮᱱᱟᱣ ᱟᱠᱟᱫ ᱠᱚᱣᱟ᱾ ᱦᱮᱸ, ᱡᱚᱛᱚ ᱨᱟᱡᱟ ᱠᱚ ᱱᱚᱣᱟ, ᱡᱚᱠᱷᱚᱱ ᱱᱚᱣᱟ ᱤᱭᱟᱹ ᱮᱱᱛᱮᱫ ᱯᱟᱨᱢᱟᱱᱮᱱᱴ ᱥᱮᱴᱮᱞᱢᱮᱱᱴ ᱚᱠᱟᱴᱟᱜ ᱞᱟᱹᱜᱩᱭᱮᱱᱟ 1793, ᱩᱱ ᱠᱷᱚᱱᱟᱜ ᱥᱟᱱᱟᱢ ᱦᱚᱲ ᱠᱚ ᱵᱚᱞᱮ ᱡᱚᱢᱤᱫᱟᱨ ᱠᱚ ᱵᱮᱱᱟᱣ ᱟᱠᱟᱫ ᱠᱚᱣᱟ ᱠᱚ᱾ ᱛᱟᱨ ᱢᱟᱱᱮ ᱵᱨᱤᱴᱤᱥ ᱞᱟᱹᱜᱤᱫ ᱛᱮ᱾ ᱟᱨ ᱱᱩᱠᱩ ᱡᱚᱢᱤᱫᱟᱨ ᱠᱚ ᱥᱮ ᱱᱩᱠᱩ ᱞᱮᱱᱰᱞᱚᱨᱰᱥ ᱠᱚ ᱚᱠᱚᱭ ᱦᱚᱸ ᱠᱤᱱᱛᱩ ᱟᱠᱚᱨᱮᱱ ᱢᱤᱫᱴᱮᱡ ᱥᱚᱭᱱᱚ ᱠᱚᱦᱚᱸ ᱵᱟᱠᱚ ᱫᱚᱦᱚ ᱫᱟᱲᱮᱭᱟᱠᱚᱣᱟ ᱥᱮ ᱚᱥᱛᱨᱚ ᱦᱟᱱᱟ ᱱᱚᱣᱟ, ᱦᱮᱸ, ᱡᱚᱛᱚ ᱱᱚᱣᱟ ᱵᱚᱞᱮ ᱤᱭᱟᱹ ᱯᱨᱚᱴᱮᱠᱥᱚᱱ ᱫᱚ ᱵᱨᱤᱴᱤᱥ ᱜᱮᱠᱚ ᱮᱢᱟ ᱠᱚᱣᱟ᱾ ᱚᱱᱟ ᱞᱟᱹᱜᱤᱫ ᱛᱮ ᱱᱚᱜᱼᱚᱭ ᱠᱳᱨᱴ ᱥᱤᱥᱴᱮᱢ ᱦᱟᱱᱟ ᱱᱚᱣᱟ ᱦᱟᱹᱵᱤ ᱡᱟᱹᱵᱤ ᱠᱚ ᱤᱭᱟᱹ ᱵᱮᱱᱟᱣ ᱠᱮᱫᱟ ᱠᱚ᱾ ᱟᱪᱪᱷᱟ, ᱴᱷᱤᱠ ᱜᱮᱭᱟ᱾ ᱛᱚ ᱴᱩ ᱯᱷᱚᱨᱢᱥ ᱚᱯᱷ ᱮᱠᱥᱯᱞᱚᱭᱴᱮᱥᱚᱱ, ᱵᱟᱨᱭᱟ ᱯᱷᱚᱨᱢᱥ ᱦᱮᱱᱟᱜᱼᱟ ᱮᱠᱥᱯᱞᱚᱭᱴᱮᱥᱚᱱ ᱨᱮᱭᱟᱜ᱾ ᱢᱤᱫᱴᱮᱡ ᱫᱚ ᱦᱩᱭᱩᱜ ᱠᱟᱱᱟ ᱤᱱᱥᱴᱤᱴᱤᱭᱩᱥᱚᱱᱟᱞ᱾ ᱟᱪᱪᱷᱟ, ᱱᱚᱣᱟ ᱤᱱᱥᱴᱤᱴᱤᱭᱩᱥᱚᱱᱟᱞ ᱫᱚ ᱠᱟᱥᱴ ᱥᱤᱥᱴᱮᱢ, ᱚᱱᱟ ᱨᱮᱫᱚ ᱟᱵᱚ ᱫᱚ ᱵᱟᱹᱱᱩᱜ ᱵᱚᱱᱟ, ᱚᱸᱰᱮ ᱠᱷᱚᱱᱟᱜ ᱫᱚᱵᱚᱱ ᱪᱷᱟᱲᱟ ᱜᱮᱭᱟ ᱵᱚᱱ᱾ ᱠᱤᱱᱛᱩ ᱫᱚᱥᱟᱨᱟᱜ ᱱᱚᱜᱼᱚᱭ ᱥᱴᱨᱟᱠᱪᱟᱨᱟᱞ, ᱱᱚᱣᱟ ᱨᱮᱫᱚ ᱠᱤᱱᱛᱩ ᱩᱱ ᱡᱚᱠᱷᱚᱡ ᱠᱷᱚᱱᱟᱜ ᱱᱤᱛ ᱦᱟᱹᱵᱤᱡ ᱟᱵᱚ ᱢᱤᱫᱴᱮᱡ ᱥᱟᱯᱨᱮᱥᱚᱱ ᱥᱮ ᱟᱵᱚᱣᱟᱜ ᱮᱠᱥᱯᱞᱚᱭᱴᱮᱥᱚᱱ ᱫᱚ ᱦᱩᱭᱩᱜ ᱠᱟᱱ ᱜᱮᱭᱟ᱾ ᱱᱚᱜᱼᱚ ᱱᱟ ᱮᱠᱥᱯᱞᱚᱭᱴᱮᱥᱚᱱ ᱠᱤᱱᱛᱩ ᱟᱹᱰᱤ ᱢᱚᱡᱽ ᱛᱮ, ᱟᱹᱰᱤ ᱜᱟᱹᱦᱤᱨ ᱵᱷᱟᱵᱮ ᱵᱩᱡᱷᱟᱹᱣ ᱦᱩᱭᱩᱜ ᱛᱟᱵᱚᱱᱟ᱾ ᱦᱮᱸ, ᱱᱤᱛ ᱦᱚᱸ ᱱᱚᱣᱟ ᱮᱠᱥᱯᱞᱚᱭᱴᱮᱥᱚᱱ ᱟᱹᱰᱤ ᱥᱤᱥᱴᱮᱢᱮᱴᱤᱠᱮᱞᱤ, ᱦᱮᱸ, ᱱᱚᱜᱼᱚᱭ ᱡᱮ ᱫᱤᱠᱩ ᱠᱚ ᱟᱵᱚ ᱛᱮᱠᱚ ᱛᱟᱞᱟᱨᱮ ᱱᱤᱛᱚᱝ ᱠᱚ ᱵᱮᱵᱥᱟᱭᱮᱫ, ᱦᱮᱸ, ᱱᱚᱣᱟ ᱦᱚᱸ ᱠᱤᱱᱛᱩ ᱢᱤᱫᱴᱟᱝ ᱯᱷᱚᱨᱢ ᱚᱯᱷ ᱮᱠᱥᱯᱞᱚᱭᱴᱮᱥᱚᱱ ᱠᱟᱱᱟ᱾ ᱦᱮᱸ, ᱱᱤᱛ ᱦᱟᱹᱵᱤᱡ ᱛᱮ ᱮᱱᱛᱮᱫ ᱦᱚᱭᱛᱳ ᱚᱱᱟ ᱫᱟᱨᱡᱤᱞᱤᱝ ᱚᱱᱟ ᱠᱚᱨᱮ ᱛᱟᱦᱮᱸ ᱦᱩᱭ ᱠᱟᱱᱟ, ᱡᱮ ᱡᱟᱦᱟᱸᱴᱟᱜ ᱯᱨᱳᱜᱨᱟᱢ ᱜᱮ ᱦᱩᱭᱩᱜ ᱛᱟᱠᱚ, ᱩᱱᱠᱩ ᱡᱩᱢᱤ ᱟᱹᱠᱷᱨᱤᱧ ᱠᱟᱛᱮ ᱥᱮ ᱡᱩᱢᱤ ᱵᱷᱚᱨᱱᱟ ᱠᱟᱛᱮ ᱚᱱᱟ ᱦᱚᱭᱛᱳ ᱵᱟᱯᱞᱟ ᱦᱮᱱᱟᱜ ᱥᱮ ᱦᱟᱱᱟ ᱱᱚᱣᱟ, ᱥᱮ ᱱᱚᱝᱠᱟᱱᱟᱜ ᱢᱤᱫᱴᱮᱡ ᱮᱠᱥᱯᱞᱚᱭᱴᱮᱥᱚᱱ ᱱᱤᱛ ᱦᱚᱸ ᱪᱟᱞᱟᱜ ᱠᱟᱱᱟ ᱱᱚᱣᱟᱴᱟᱜ ᱡᱤᱱᱤᱥ ᱟᱵᱚ᱾ ᱟᱨ ᱱᱚᱣᱟ ᱫᱚ ᱢᱤᱫᱴᱮᱡ ᱤᱭᱩᱱᱤᱵᱷᱟᱨᱥᱟᱞ ᱮᱠᱥᱯᱞᱚᱭᱴᱮᱥᱚᱱ ᱠᱟᱱᱟ᱾ ᱦᱮᱸ? ᱱᱚᱜᱼᱚᱭ ᱡᱮ ᱩᱱᱤ ᱠᱟᱨᱞ ᱢᱟᱨᱠᱥ, ᱦᱮᱸ? ᱠᱞᱟᱥ ᱥᱴᱨᱟᱜᱚᱞ ᱚᱠᱟᱴᱟᱜ ᱮ ᱢᱮᱱᱮᱫ, ᱦᱮᱸ? ᱡᱮ ᱚᱠᱚᱭ ᱱᱩᱠᱩ ᱯᱨᱚᱰᱟᱠᱥᱚᱱ ᱜᱨᱩᱯ, ᱦᱮᱸ? ᱩᱱᱠᱩ ᱫᱚ, ᱟᱪᱪᱷᱟ, ᱚᱱᱟ ᱫᱚ ᱦᱟᱸᱜ ᱵᱚᱱ ᱧᱮᱞᱟᱵᱚᱱ ᱦᱟᱸᱜ᱾ ᱟᱪᱪᱷᱟ, ᱚᱱᱟ ᱫᱚ ᱱᱚᱜᱼᱚ ᱱᱚᱣᱟᱴᱟᱜ ᱨᱮᱵᱚᱱ ᱧᱮᱞ ᱠᱟᱜ ᱞᱮᱜᱮ, ᱞᱮᱵᱟᱨ ᱛᱷᱤᱭᱳᱨᱤ ᱚᱯᱷ ᱵᱷᱮᱞᱤᱭᱩ, ᱦᱮᱸ, ᱞᱮᱵᱟᱨ ᱛᱷᱤᱭᱳᱨᱤ ᱚᱯᱷ ᱵᱷᱮᱞᱤᱭᱩ, ᱚᱠᱟᱴᱟᱜ ᱫᱚ ᱠᱟᱨᱞ ᱢᱟᱨᱠᱥ ᱞᱟᱹᱭᱫᱟ, ᱞᱮᱵᱟᱨ ᱛᱷᱤᱭᱳᱨᱤ ᱚᱯᱷ ᱵᱷᱮᱞᱤᱭᱩ, ᱡᱮ ᱱᱩᱠᱩ ᱥᱟᱨᱵᱷ ᱥᱮ ᱱᱩᱠᱩ ᱠᱟᱹᱢᱤ ᱦᱚᱲ ᱟᱢ ᱫᱚ ᱪᱟᱯ ᱮᱢ ᱠᱟᱛᱮᱫ, ᱟᱢ ᱫᱚ ᱮᱢᱚᱱᱮᱢ ᱦᱚᱭᱛᱳ 12 ᱜᱷᱚᱱᱴᱟ ᱠᱟᱹᱢᱤ ᱠᱟᱛᱮᱫ, ᱦᱮᱸ, ᱟᱢ ᱫᱚ ᱟᱭᱢᱟ ᱰᱷᱮᱨ ᱡᱤᱱᱤᱥ ᱯᱨᱚᱰᱟᱠᱥᱚᱱ ᱮᱢ ᱮᱢ ᱮᱫᱟ, ᱠᱤᱱᱛᱩ ᱚᱱᱟ ᱨᱮᱭᱟᱜ ᱦᱚᱭᱛᱳ ᱱᱚᱣᱟ 12 ᱜᱷᱚᱱᱴᱟ ᱨᱮᱭᱟᱜ 1 ᱜᱷᱚᱱᱴᱟ ᱥᱮ 2 ᱜᱷᱚᱱᱴᱟ ᱨᱮᱭᱟᱜ ᱠᱷᱟᱹᱞᱤ ᱯᱮᱢᱮᱱᱴ ᱮᱢ ᱮᱢᱟᱭ ᱠᱟᱱᱟ᱾ ᱛᱟᱦᱞᱮ ᱱᱩᱠᱩᱣᱟᱜ ᱛᱤᱱᱟᱹᱜ, ᱟᱨ ᱚᱠᱟᱴᱟᱜ ᱠᱚ ᱯᱨᱚᱰᱟᱠᱥᱚᱱ ᱠᱚ ᱠᱚᱨᱟᱣᱮᱫ, ᱦᱮᱸ? ᱚᱱᱟ ᱠᱤᱱᱛᱩ ᱱᱩᱠᱩ ᱞᱮᱵᱟᱨ ᱜᱨᱩᱯ ᱫᱚ ᱵᱟᱠᱚ ᱵᱮᱵᱚᱦᱟᱨ ᱫᱟᱲᱮᱭᱟᱜ ᱠᱟᱱᱟ᱾ ᱦᱮᱸ? ᱟᱵᱚᱣᱟᱜ ᱢᱤᱫᱴᱮᱱ ᱚᱱᱠᱟᱱᱟᱜ ᱢᱤᱫᱴᱮᱱ ᱥᱤᱪᱩᱭᱮᱥᱚᱱ ᱠᱨᱤᱭᱮᱴ ᱞᱮᱱᱟ ᱩᱱ ᱡᱚᱠᱷᱚᱡ, ᱡᱮ ᱟᱵᱚ ᱫᱚ, ᱟᱵᱚ ᱚᱠᱟᱴᱟᱜ ᱵᱚᱱ ᱯᱨᱚᱰᱟᱠᱥᱚᱱ ᱵᱚᱱ ᱠᱚᱨᱟᱣᱮᱫ ᱛᱟᱦᱮᱸᱫ, ᱪᱟᱥ ᱟᱵᱟᱫ ᱥᱮ ᱡᱟᱦᱟᱸᱴᱟᱜ ᱜᱮ, ᱚᱱᱟ ᱨᱮᱱ ᱟᱵᱚ ᱫᱚ ᱞᱟᱵᱷᱚᱵᱟᱱ ᱫᱚ ᱵᱟᱵᱚᱱ ᱛᱟᱦᱮᱸ ᱠᱟᱱᱟ᱾ ᱦᱮᱸ? ᱚᱱᱟ ᱨᱮᱱ ᱞᱟᱵᱷᱚᱵᱟᱱ ᱫᱚ ᱱᱩᱠᱩ ᱡᱚᱢᱤᱱᱫᱟᱨ ᱥᱮ ᱱᱩᱠᱩ ᱞᱮᱱᱰᱞᱚᱨᱰ ᱠᱚ ᱥᱮ ᱢᱟᱱᱤ ᱞᱮᱱᱰᱟᱨᱥ ᱠᱚ, ᱱᱩᱠᱩ ᱯᱷᱟᱭᱫᱟ ᱴᱩᱜᱮᱫᱟᱨ, ᱮᱱᱛᱮᱫ ᱢᱤᱫ ᱥᱚᱸᱜᱮ ᱛᱮᱜᱮ ᱯᱷᱟᱭᱫᱟ ᱠᱚ ᱤᱭᱟᱹᱭᱮᱫ ᱛᱟᱦᱮᱸᱫ᱾ ᱟᱪᱪᱷᱟ, ᱚᱱᱟᱴᱟᱜ, ᱛᱟᱯᱚᱨᱮ ᱵᱮᱠᱜᱨᱟᱣᱩᱱᱰ ᱫᱚ ᱢᱚᱴᱟᱢᱩᱴᱤ ᱰᱚᱠᱴᱚᱨ ᱥᱩᱱᱤᱞ ᱠᱩᱢᱟᱨ ᱵᱟᱥᱠᱮ ᱞᱟᱹᱭ ᱠᱟᱜ ᱵᱚᱱᱟ, ᱵᱮᱠᱜᱨᱟᱣᱩᱱᱰ ᱫᱚ ᱮᱢ ᱠᱟᱜ ᱵᱚᱱᱟ᱾ ᱦᱮᱸ, ᱡᱚᱢᱤᱱᱫᱟᱨ, ᱱᱩᱠᱩ ᱢᱟᱱᱤ ᱞᱮᱱᱰᱟᱨᱥ ᱟᱨ ᱩᱱᱠᱩ ᱢᱚᱦᱟᱡᱚᱱ, ᱮᱱᱛᱮᱫ ᱢᱚᱦᱟᱡᱚᱱ ᱠᱚ ᱥᱮ ᱤᱭᱟᱹ ᱠᱚ, ᱱᱩᱠᱩ ᱡᱚᱢᱤᱱᱫᱟᱨ ᱠᱚ, ᱩᱱᱠᱩᱣᱟᱜ ᱪᱮᱫ ᱢᱚᱱᱳᱵᱷᱟᱵ ᱛᱟᱦᱮᱸ ᱠᱟᱱᱟ, ᱦᱟᱱᱟ ᱱᱚᱣᱟ ᱡᱚᱛᱚ ᱜᱮ᱾ ᱠᱤᱱᱛᱩ ᱱᱩᱠᱩ ᱢᱤᱫᱴᱟᱝ, ᱡᱩᱫᱤ ᱵᱚᱱ ᱢᱮᱱ ᱞᱮᱠᱷᱟᱡ, ᱡᱩᱫᱤ ᱵᱟᱝᱜᱟᱞᱤ ᱞᱮᱝᱜᱩᱭᱮᱡᱽ ᱛᱮ ᱦᱟᱨᱟᱢᱤ ᱥᱮ ᱡᱟᱦᱟᱱᱟᱜ ᱱᱚᱝᱠᱟᱱᱟᱜ ᱜᱟᱞᱟᱜᱟᱞᱤ ᱵᱚᱱ ᱮᱢ ᱫᱟᱲᱮ ᱟᱠᱚᱣᱟ, ᱪᱮᱫᱟᱜ ᱥᱮ ᱱᱩᱠᱩᱣᱟᱜ ᱤᱭᱟᱹ ᱛᱟᱦᱮᱸ ᱠᱟᱱᱟ, ᱦᱚᱭᱛᱳ ᱤᱝᱨᱮᱡᱽ ᱛᱤᱱᱟᱹᱜ ᱜᱟᱱ ᱵᱟᱠᱚ ᱢᱮᱛᱟᱣ ᱠᱚ ᱠᱟᱱ ᱛᱟᱦᱮᱸ, ᱚᱱᱟ ᱠᱷᱚᱱᱟᱜ ᱡᱟᱹᱥᱛᱤ ᱚᱱᱟ ᱤᱭᱟᱹ, ᱦᱚᱭᱛᱳ ᱴᱮᱠᱥ ᱠᱚ ᱠᱟᱞᱮᱠᱴ ᱮᱫ ᱛᱟᱦᱮᱸᱜᱼᱟ᱾ ᱟᱨ ᱚᱠᱟᱴᱟᱜ ᱦᱚᱭᱛᱳ ᱦᱚᱸᱜᱼᱚᱭ ᱴᱟᱠᱟ ᱯᱚᱭᱥᱟ ᱵᱚᱱ ᱤᱭᱟᱹᱭᱮᱫ ᱛᱟᱦᱮᱸᱫ, ᱵᱚᱨᱚᱭᱮᱫ ᱛᱟᱦᱮᱸᱫ, ᱦᱟᱛᱟᱣᱮᱫ ᱛᱟᱦᱮᱸᱫ, ᱚᱱᱟ ᱨᱮᱭᱟᱜ ᱮᱠᱫᱚᱢ ᱰᱚᱵᱚᱞ ᱠᱤ ᱰᱚᱵᱚᱞ ᱚᱱᱟ ᱤᱭᱟᱹ, ᱥᱩᱫ ᱮᱢ ᱦᱩᱭᱩᱜ ᱠᱟᱱ ᱛᱟᱦᱮᱸᱜᱼᱟ᱾ ᱦᱮᱸ, ᱛᱚ ᱚᱱᱟ ᱢᱚᱛᱚ ᱫᱚ ᱵᱟᱝ, ᱦᱚᱭᱛᱳ ᱵᱟᱠᱚ ᱮᱢ ᱫᱟᱲᱮᱭᱟᱜ ᱠᱟᱱ ᱛᱟᱦᱮᱸᱫ ᱟᱵᱚᱨᱮᱱ ᱤᱭᱟᱹ ᱠᱚ, ᱦᱚᱭᱛᱳ ᱯᱟᱹᱦᱤᱞ ᱚᱱᱛᱮ ᱚᱠᱚᱭ ᱠᱚ ᱛᱟᱦᱮᱸ ᱠᱟᱱ ᱮᱱᱛᱮ ᱟᱵᱚ ᱦᱚᱲ, ᱩᱱᱠᱩ ᱠᱚ, ᱩᱱᱠᱩ ᱨᱮᱱ ᱟᱭᱳ ᱦᱚᱲ ᱠᱚᱦᱚᱸ ᱮᱱᱛᱮ ᱩᱱᱠᱩ ᱪᱮᱛᱟᱱ ᱨᱮ ᱢᱤᱫᱴᱮᱡ ᱢᱤᱥᱵᱤᱦᱮᱵᱽ ᱦᱩᱭᱩᱜ ᱠᱟᱱ ᱛᱟᱦᱮᱸᱫ ᱱᱚᱝᱠᱟᱱᱟᱜ᱾ ᱦᱮᱸ, ᱱᱤᱛ ᱦᱚᱸ ᱱᱚᱣᱟ ᱠᱚ ᱡᱤᱱᱤᱥ ᱫᱚ ᱧᱮᱞᱚᱜ ᱠᱟᱱ ᱜᱮᱭᱟ᱾ ᱦᱚᱭᱛᱳ ᱱᱚᱣᱟ ᱟᱹᱰᱤ ᱠᱨᱤᱴᱤᱠᱟᱞᱤ ᱢᱤᱫᱴᱮᱱ ᱟᱵᱚ ᱧᱮᱞ ᱦᱩᱭᱩᱜ ᱛᱟᱵᱚᱱᱟ, ᱦᱮᱸ, ᱡᱮ ᱱᱚᱣᱟ ᱡᱮ ᱤᱠᱳᱱᱚᱢᱤᱠ ᱥᱤᱥᱴᱮᱢ, ᱟᱵᱚᱣᱟᱜ ᱵᱷᱟᱨᱚᱛ ᱵᱚᱨᱥᱚ ᱨᱮᱭᱟᱜ ᱥᱮ ᱟᱵᱚᱣᱟᱜ ᱟᱹᱛᱩ ᱚᱲᱟᱜ ᱨᱮᱭᱟᱜ ᱥᱟᱵ ᱠᱟᱛᱮ ᱰᱤᱥᱴᱨᱤᱠᱴ ᱜᱚᱴᱟ ᱨᱮᱭᱟᱜ ᱜᱮ, ᱥᱮ ᱟᱵᱚᱨᱮᱱ ᱟᱹᱛᱩ ᱚᱲᱟᱜ ᱠᱚ ᱡᱟᱦᱟᱸᱭ ᱠᱚ ᱪᱟᱥᱵᱟᱥᱮᱫ, ᱩᱱᱠᱩᱣᱟᱜ ᱤᱠᱳᱱᱚᱢᱤᱠ ᱪᱤᱠᱟᱛᱮ ᱢᱤᱫᱴᱟᱝ ᱚᱨᱛᱷᱚᱱᱳᱭᱛᱤᱠ ᱫᱤᱠ ᱢᱤᱫᱴᱮᱡ ᱜᱚᱲᱚ ᱜᱚᱯᱚᱲᱚ ᱮᱢᱟᱣᱟᱠᱚ ᱞᱟᱹᱜᱤᱫ, ᱱᱚᱜᱼᱚ ᱱᱚᱣᱟ ᱡᱤᱱᱤᱥ ᱵᱟᱵᱚᱱ ᱵᱩᱡᱷᱟᱹᱣ ᱫᱟᱲᱮᱭᱟᱜ ᱠᱷᱟᱡ ᱠᱤᱱᱛᱩ, ᱦᱮᱸ, ᱟᱵᱚ ᱦᱚᱭᱛᱳ ᱡᱟᱦᱟᱸ ᱛᱤᱱᱟᱹᱜ ᱜᱮᱵᱚᱱ ᱠᱟᱹᱢᱤᱭᱮᱫ, ᱦᱮᱸ, ᱦᱚᱭᱛᱳ ᱮᱡᱩᱠᱮᱥᱚᱱ ᱥᱮᱫ ᱞᱮᱠᱟ ᱛᱮᱵᱚᱱ, ᱥᱮ ᱡᱟᱦᱟᱸᱴᱟᱜ ᱤᱭᱟᱹ ᱜᱚᱲᱚ ᱜᱚᱯᱚᱲᱚ ᱵᱚᱱ ᱠᱟᱹᱢᱤᱭᱮᱫ, ᱦᱮᱸ, ᱱᱚᱣᱟ ᱤᱠᱳᱱᱚᱢᱤᱠ ᱥᱤᱥᱴᱮᱢ ᱥᱮ ᱚᱨᱛᱷᱚᱱᱳᱭᱛᱤᱠ ᱪᱤᱠᱟᱛᱮ ᱟᱵᱚ ᱵᱮᱱᱟᱣ, ᱨᱟᱠᱟᱵ ᱵᱮᱱᱟᱣ ᱦᱩᱭᱩᱜ ᱛᱟᱵᱚᱱᱟ, ᱱᱚᱣᱟ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱷᱟᱡ ᱠᱤᱱᱛᱩ ᱟᱵᱚᱣᱟᱜ ᱱᱚᱣᱟ ᱤᱭᱟᱹ ᱦᱚᱲ ᱥᱚᱢᱟᱡᱽ ᱫᱚ ᱛᱟᱭᱱᱚᱢ ᱨᱮᱜᱮ ᱛᱟᱦᱮᱱᱟ᱾ ᱟᱪᱪᱷᱟ, ᱢᱤᱫᱴᱮᱡ ᱫᱚ ᱦᱩᱭᱩᱜ ᱠᱟᱱᱟ, ᱦᱮᱸ, ᱱᱚᱜᱼᱚᱭ ᱡᱮ ᱩᱱᱟᱹᱜ ᱜᱟᱱ ᱱᱩᱠᱩ ᱫᱚ ᱟᱵᱚᱨᱮᱱ ᱦᱚᱲ ᱠᱚᱫᱚ ᱵᱟᱠᱚ ᱵᱩᱡᱷᱟᱹᱣ ᱧᱟᱢᱮᱫ ᱛᱟᱦᱮᱸᱫ, ᱚᱠᱚᱭ ᱱᱚᱝᱠᱟᱭ ᱠᱚᱨᱟᱣ ᱮᱫᱟ᱾ ᱩᱱᱠᱩ ᱫᱚ ᱡᱚᱛᱚ ᱜᱮ ᱥᱚᱢᱟᱱ ᱠᱚ ᱧᱮᱞᱮᱫ ᱠᱚ ᱛᱟᱦᱮᱸᱫ᱾ ᱡᱚᱢᱤᱫᱟᱨ ᱦᱚᱸ ᱤᱱᱤ ᱠᱟᱱ ᱜᱮᱭᱟ, ᱥᱮ ᱤᱝᱨᱮᱡᱽ ᱦᱤᱡᱩᱜ ᱠᱟᱱ ᱠᱟᱞᱮᱠᱴᱚᱨ ᱩᱱᱤ ᱦᱚᱸ ᱩᱱᱤ ᱠᱟᱱ ᱜᱮᱭᱟ, ᱥᱮ ᱱᱩᱭ ᱞᱮᱱᱰ ᱞᱚᱨᱰ ᱦᱤᱡᱩᱜ ᱠᱟᱱ ᱩᱱᱤ ᱦᱚᱸᱭ, ᱩᱱᱠᱩᱣᱟᱜ ᱫᱚ ᱠᱳᱱᱳ ᱩᱱᱟᱹᱜ ᱟᱭᱰᱤᱭᱟ ᱜᱮ ᱵᱟᱝ ᱛᱟᱦᱮᱸ ᱠᱟᱱᱟ᱾ ᱟᱫᱚ ᱪᱮᱫ ᱠᱚ ᱢᱮᱱ ᱠᱮᱫᱟ, ᱟᱪᱪᱷᱟ, ᱮᱱᱟᱯᱷ is enough, ᱦᱮᱸ, ᱟᱵᱚᱣᱟᱜ ᱱᱩᱱᱟᱹᱜ ᱜᱟᱱ ᱦᱟᱞᱟᱛ ᱠᱷᱟᱨᱟᱯᱚᱜ ᱠᱟᱱᱟ, ᱦᱮᱸ? ᱱᱚᱜᱼᱚᱭ ᱟᱵᱚ ᱨᱮᱞ ᱠᱚᱠᱚ ᱵᱮᱱᱟᱣ, ᱚᱠᱟᱴᱟᱜ ᱵᱚᱨᱫᱷᱚᱢᱟᱱ ᱠᱷᱚᱱᱟᱜ ᱵᱷᱟᱜᱚᱞᱯᱩᱨ ᱢᱤᱫᱴᱮᱡ ᱨᱮᱞᱣᱮ ᱵᱮᱱᱟᱜ ᱠᱟᱱ ᱛᱟᱦᱮᱸᱫ, ᱱᱚᱣᱟ ᱨᱮ ᱠᱟᱹᱢᱤ ᱠᱟᱛᱮᱫ ᱦᱚᱭᱛᱳ ᱠᱟᱹᱢᱤ ᱡᱚᱠᱷᱚᱡ, ᱦᱮᱸ, ᱦᱚᱭᱛᱳ ᱚᱠᱚᱭ ᱵᱟᱭ ᱠᱟᱹᱢᱤ ᱫᱟᱲᱮᱭᱟᱜ ᱠᱟᱱ ᱩᱱᱠᱩ ᱦᱚᱸ ᱪᱟᱯ ᱮᱢᱟᱣᱟᱠᱚ, ᱟᱨ ᱚᱠᱚᱭ ᱟᱵᱚᱨᱮᱱ ᱠᱩᱲᱤ ᱦᱚᱯᱚᱱ ᱠᱚ ᱠᱟᱹᱢᱤᱭᱮᱫ ᱛᱟᱦᱮᱸᱫ ᱩᱱᱠᱩ ᱪᱮᱛᱟᱱ ᱨᱮᱦᱚᱸ ᱢᱤᱫᱴᱮᱱ ᱰᱤᱥᱜᱨᱮᱥ, ᱟᱭᱢᱟ ᱨᱚᱠᱚᱢ ᱦᱟᱱᱟ ᱱᱟᱣᱟ ᱢᱤᱫᱴᱟᱝ ᱩᱱᱠᱩᱣᱟᱜ ᱵᱤᱦᱮᱵᱤᱭᱟᱨ, ᱦᱮᱸ? ᱱᱚᱜᱼᱚ ᱱᱚᱣᱟ ᱠᱚ ᱡᱤᱱᱤᱥ, ᱪᱮᱫᱟᱜ ᱥᱮ ᱯᱟᱹᱦᱤᱞ ᱠᱷᱚᱱᱟᱜ ᱯᱨᱚᱴᱮᱠᱥᱚᱱ, ᱱᱤᱛ ᱦᱚᱸ ᱡᱩᱫᱤ ᱟᱹᱛᱩ ᱚᱲᱟᱜ ᱨᱮ ᱱᱚᱝᱠᱟᱱᱟᱜ ᱯᱨᱚᱴᱮᱠᱥᱚᱱ ᱞᱟᱹᱜᱤᱫ ᱵᱚᱱ ᱪᱮᱥᱴᱟᱭᱟ, ᱡᱮᱱᱚ ᱵᱟᱨᱦᱮ ᱨᱮᱱ ᱫᱤᱠᱩ ᱠᱚ ᱡᱟᱦᱟᱸ ᱞᱮᱠᱟᱛᱮ ᱵᱟᱠᱚ ᱴᱟᱪ ᱫᱟᱲᱮᱭᱟᱠᱚ ᱱᱚᱝᱠᱟᱱᱟᱜ, ᱛᱚ ᱱᱚᱜᱼᱚ ᱱᱚᱣᱟ ᱠᱚ ᱵᱟᱠᱚ ᱥᱚᱦᱡᱚ ᱫᱟᱲᱮᱭᱟᱫᱟ ᱛᱮ, ᱦᱮᱸ? ᱦᱮᱸ, ᱩᱱᱠᱩ ᱫᱚ ᱠᱚ ᱢᱮᱱ ᱠᱮᱫᱟ, "ᱫᱮᱞᱟ, ᱛᱟᱦᱞᱮ ᱵᱚᱱ ᱞᱟᱹᱲᱦᱟᱹᱭ ᱞᱮᱱ ᱜᱮ᱾" ᱦᱮᱸ? ᱟᱪᱪᱷᱟ, ᱱᱤᱛ ᱫᱚᱵᱚᱱ ᱧᱮᱞ ᱠᱟᱜ ᱞᱮᱜᱮ ᱥᱟᱱᱛᱟᱞ ᱦᱩᱞ, ᱚᱠᱟᱴᱟᱜ ᱦᱩᱭᱱᱟ 1855 ᱨᱮ᱾ ᱱᱚᱰᱮ ᱦᱚᱸ ᱟᱞᱟᱫᱟ ᱵᱷᱟᱵᱮ ᱵᱚᱱ ᱧᱮᱞᱟᱵᱚᱱ᱾ ᱱᱚᱣᱟ ᱫᱚ ᱦᱩᱭᱩᱜ ᱠᱟᱱᱟ ᱢᱤᱫᱴᱟᱝ ᱵᱮᱴᱟᱞ, ᱞᱟᱹᱲᱦᱟᱹᱭ, ᱦᱮᱸ, ᱞᱟᱹᱲᱦᱟᱹᱭ ᱵᱤᱴᱣᱤᱱ ᱴᱨᱮᱱᱰ, ᱴᱨᱮᱱᱰ ᱫᱚ ᱱᱩᱠᱩ ᱮᱱᱛᱮ ᱱᱩᱠᱩ ᱵᱨᱤᱴᱤᱥ ᱠᱚ, ᱟᱨ ᱟᱵᱚ ᱫᱚ ᱵᱚᱱ ᱛᱟᱦᱮᱸ ᱠᱟᱱᱟ ᱟᱱᱴᱨᱮᱱᱰ ᱥᱳᱞᱡᱟᱨᱥ᱾ ᱛᱚ ᱰᱮᱯᱷᱤᱱᱮᱴᱞᱤ ᱟᱵᱚ ᱫᱚ ᱮᱱᱛᱮ ᱱᱚᱣᱟ ᱨᱮ ᱯᱚᱨᱟᱡᱤᱛᱚ ᱦᱩᱭᱩᱜ ᱨᱮᱭᱟᱜ ᱠᱟᱛᱷᱟ᱾ ᱦᱮᱸ, ᱪᱮᱫᱟᱜ ᱥᱮ ᱩᱱᱠᱩ ᱫᱚ ᱴᱨᱮᱱᱰ ᱥᱳᱞᱡᱟᱨ ᱠᱚ ᱛᱟᱦᱮᱸ ᱠᱟᱱᱟ, ᱟᱵᱚ ᱫᱚ ᱟᱱᱴᱨᱮᱱᱰ ᱵᱚᱱ ᱛᱟᱦᱮᱸ ᱠᱟᱱᱟ᱾ ᱦᱮᱸ, ᱟᱨ ᱟᱵᱚᱣᱟᱜ ᱫᱚ ᱮᱱᱛᱮᱫ ᱛᱤᱥ ᱦᱚᱸ ᱱᱚᱝᱠᱟᱱᱟᱜ ᱢᱤᱫᱴᱮᱱ ᱚᱨᱜᱟᱱᱟᱭᱡᱮᱥᱚᱱ ᱫᱚ ᱵᱟᱝ ᱛᱟᱦᱮᱸ ᱠᱟᱱᱟ, ᱨᱟᱡᱟ ᱠᱚ ᱵᱟᱠᱚ ᱛᱟᱦᱮᱸ ᱠᱟᱱᱟ᱾ ᱦᱮᱸ, ᱟᱵᱚ ᱫᱚ ᱢᱤᱫᱴᱟᱝ ᱩᱱᱤ ᱠᱟᱨᱞ ᱢᱟᱨᱠᱥ ᱮ ᱢᱮᱱ ᱞᱮᱠᱟ ᱜᱮ, ᱡᱮ ᱦᱚᱲ ᱫᱚ ᱮᱱᱛᱮᱫ human being has to be free, ᱦᱮᱸ, ᱚᱱᱠᱟᱱ ᱢᱤᱫᱴᱮᱡ ᱯᱷᱨᱤ ᱦᱚᱲ ᱵᱚᱱ ᱛᱟᱦᱮᱸ ᱠᱟᱱᱟ ᱵᱚᱱ᱾ ᱦᱮᱸ, ᱱᱚᱝᱠᱟᱱᱟᱜ ᱡᱮ ᱨᱟᱡᱽᱱᱤᱛᱤᱠ ᱥᱤᱥᱴᱮᱢ ᱨᱮᱫᱚ ᱵᱟᱵᱚᱱ ᱮᱠᱥᱯᱳᱡᱽ ᱠᱟᱱ ᱛᱟᱦᱮᱸᱫ᱾ ᱴᱷᱤᱠ ᱜᱮᱭᱟ᱾ ᱟᱪᱪᱷᱟ, ᱱᱚᱣᱟ ᱫᱚ ᱦᱩᱭᱩᱜ ᱠᱟᱱᱟ battle between modern weapons, ᱦᱮᱸ, and traditional weapons᱾ ᱦᱮᱸ, ᱱᱚᱜᱼᱚᱭ ᱡᱮ ᱩᱱᱠᱩᱣᱟᱜ ᱴᱮᱝᱠ ᱠᱚ ᱱᱤᱭᱮ ᱥᱮ ᱟᱠᱚᱣᱟᱜ ᱵᱟᱱᱫᱩᱠ ᱠᱚ ᱱᱤᱭᱮ, ᱦᱮᱸ, ᱱᱚᱝᱠᱟᱱᱟᱜ ᱠᱳᱱᱳ ᱟᱵᱚᱣᱟᱜ ᱟᱭᱰᱤᱭᱟ ᱫᱚ ᱵᱟᱝ ᱛᱟᱦᱮᱸ ᱠᱟᱱᱟ᱾ ᱦᱮᱸ, ᱟᱵᱚ ᱫᱚ ᱴᱨᱟᱰᱤᱥᱚᱱᱟᱞ ᱣᱮᱯᱮᱱᱥ, ᱦᱚᱭᱛᱳ ᱱᱚᱣᱟ ᱛᱮᱜᱮ ᱟᱵᱚᱨᱮᱱ ᱦᱚᱭᱛᱳ ᱡᱟᱦᱟᱸ ᱟᱵᱚ ᱢᱚᱫᱽᱫᱷᱮ ᱨᱮ ᱡᱟᱦᱟᱸᱴᱟᱜ ᱞᱟᱹᱲᱦᱟᱹᱭ ᱠᱚ ᱦᱟᱱᱟ ᱱᱚᱣᱟ ᱦᱩᱭᱩᱜ ᱠᱟᱱ ᱛᱟᱦᱮᱸᱫ ᱥᱮ ᱚᱱᱟ ᱠᱚᱨᱮᱱ ᱡᱚᱢᱤᱫᱟᱨ ᱠᱚ, ᱞᱮᱱᱰᱞᱚᱨᱰ ᱠᱚ, ᱦᱮᱸ, ᱱᱚᱜᱼᱚ ᱱᱟ ᱠᱚ ᱩᱫᱩᱜ ᱠᱟᱛᱮ ᱜᱮ ᱩᱱᱠᱩ ᱫᱚᱠᱚ ᱵᱚᱛᱚᱨ ᱦᱚᱪᱚᱭᱮᱫ ᱠᱚ ᱛᱟᱦᱮᱸᱫ ᱠᱤᱱᱛᱩ ᱠᱤᱪᱷᱩ ᱡᱟᱭᱜᱟ ᱨᱮ, ᱦᱮᱸ᱾ ᱱᱤᱛ ᱦᱚᱸ ᱟᱵᱚ ᱫᱤᱠᱩ ᱠᱚᱵᱚᱱ ᱵᱚᱛᱚᱨ ᱦᱚᱪᱚ ᱠᱚᱣᱟ ᱱᱚᱣᱟ ᱟᱜᱼᱟᱹᱯᱟᱹᱲᱤ ᱛᱮ, ᱦᱮᱸ᱾ ᱛᱚ ᱟᱵᱚ ᱵᱷᱟᱨᱚᱛ ᱫᱤᱥᱚᱢ ᱨᱮᱱ ᱦᱚᱲ ᱫᱚ ᱥᱮ ᱱᱩᱠᱩ ᱟᱵᱚ ᱪᱷᱟᱲᱟ ᱫᱤᱠᱩ ᱠᱚᱫᱚ ᱱᱤᱭᱟᱹ ᱠᱚ ᱚᱥᱛᱨᱚ ᱦᱚᱸᱠᱚ ᱵᱚᱛᱚᱨᱟᱜᱼᱟ ᱠᱚ, ᱦᱮᱸ, ᱡᱮ ᱱᱚᱣᱟ ᱛᱮ ᱢᱤᱫ ᱫᱷᱟᱣ ᱛᱩᱧ ᱞᱮᱢ ᱠᱷᱟᱡ ᱟᱨ ᱮᱠᱫᱚᱢ ᱜᱚᱡ ᱩᱛᱟᱹᱨᱚᱜ ᱱᱚᱝᱠᱟ, ᱦᱮᱸ᱾ ᱠᱤᱱᱛᱩ ᱱᱚᱜᱼᱚᱭ ᱡᱮ ᱤᱝᱨᱮᱡᱽ, ᱱᱩᱠᱩᱣᱟᱜ ᱫᱚ ᱢᱤᱫᱴᱮᱡ ᱴᱟᱠᱴᱤᱠ ᱦᱚᱸ ᱛᱟᱦᱮᱸ ᱠᱟᱱ ᱜᱮᱭᱟ, ᱪᱮᱫᱟᱜ ᱥᱮ ᱩᱱᱟᱹᱜ ᱰᱷᱮᱨ ᱠᱚ ᱦᱟᱨᱟᱣ, ᱟᱵᱚ ᱢᱚᱛᱚ ᱫᱚ ᱵᱟᱝ, ᱛᱤᱱᱟᱹᱜ ᱦᱚᱲ ᱠᱚ ᱦᱟᱨᱟᱣ ᱠᱮᱫ ᱠᱚᱣᱟ, ᱯᱚᱨ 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 ᱱᱚᱜᱼᱚᱭ ᱵᱚᱱ ᱧᱮᱞᱮᱫ ᱱᱩᱠᱩ ᱥᱤᱠᱷ ᱠᱚ ᱦᱟᱨᱟᱣ ᱠᱮᱫ ᱠᱚᱣᱟ, ᱛᱟᱨᱯᱚᱨᱮ ᱢᱟᱨᱟᱴᱷᱟ ᱩᱱ ᱢᱟᱨᱟᱝ ᱢᱤᱫᱴᱮᱡ ᱥᱟᱢᱨᱟᱡᱽᱡᱚ ᱛᱟᱦᱮᱸ ᱠᱟᱱᱟ, ᱟᱨ ᱱᱩᱠᱩ ᱯᱮ ᱦᱚᱲ ᱠᱚ ᱡᱚᱲᱟᱣ ᱞᱮᱱ, ᱡᱮᱨᱚᱠᱚᱢ ᱢᱩᱜᱚᱞ ᱟᱨ ᱱᱩᱠᱩ ᱱᱚᱵᱟᱵ ᱠᱚ, ᱩᱱᱠᱩ ᱥᱟᱱᱟᱢ ᱠᱚ ᱦᱟᱨᱟᱣ ᱪᱟᱵᱟ ᱠᱮᱫ, ᱩᱱᱠᱩ ᱵᱟᱠᱚ ᱫᱟᱲᱮ ᱞᱮᱱᱟ᱾ ᱦᱮᱸ? ᱠᱤᱱᱛᱩ ᱩᱱᱠᱩ ᱩᱱᱟᱹᱜ ᱜᱟᱱ ᱛᱤᱱᱟᱹᱜ, ᱠᱤᱱᱛᱩ ᱱᱚᱰᱮ ᱱᱚᱣᱟ ᱵᱚᱱ ᱢᱮᱱ ᱫᱟᱲᱮᱭᱟᱜᱼᱟ, ᱩᱱᱠᱩ ᱛᱤᱱᱟᱹᱜ ᱜᱟᱱ ᱪᱮᱞᱮᱧᱡᱽ ᱵᱟᱠᱚ ᱪᱮᱞᱮᱧᱡᱽ ᱫᱟᱲᱮᱭᱟᱜ ᱠᱚᱣᱟ, ᱚᱱᱟ ᱟᱵᱚ ᱵᱚᱱ ᱪᱮᱞᱮᱧᱡᱽ ᱟᱠᱟᱫ ᱠᱚᱣᱟ᱾ ᱦᱮᱸ? ᱪᱮᱫᱟᱜ ᱥᱮ ᱩᱱᱠᱩ ᱫᱚ ᱨᱟᱡᱽᱱᱤᱛᱤ ᱨᱮᱠᱚ ᱛᱟᱦᱮᱸ ᱠᱟᱱᱟ, ᱟᱵᱚ ᱫᱚ ᱨᱟᱡᱽᱱᱤᱛᱤ ᱨᱮᱵᱚᱱ ᱛᱟᱦᱮᱸ ᱠᱟᱱᱟ᱾ ᱨᱟᱡᱽᱱᱤᱛᱤ ᱨᱮᱠᱚ ᱛᱟᱦᱮᱸ ᱠᱟᱱᱛᱮ ᱩᱱᱠᱩ ᱫᱚ ᱚᱱᱮ ᱥᱟᱵᱥᱤᱰᱤᱭᱟᱨᱤ ᱮᱞᱟᱭᱮᱱᱥ ᱚᱠᱟᱴᱟᱜ ᱵᱚᱱ ᱢᱮᱱᱮᱫ, ᱦᱮᱸ? ᱤᱝᱨᱮᱡᱽ ᱠᱚ ᱡᱚᱲᱟᱣ ᱤᱫᱤᱭᱮᱫ ᱠᱚ ᱛᱟᱦᱮᱸᱜᱼᱟ, ᱡᱮᱨᱚᱠᱚᱢ ᱴᱤᱯᱩ ᱥᱩᱞᱛᱟᱱ, ᱦᱮᱸ? ᱴᱤᱯᱩ ᱥᱩᱞᱛᱟᱱ ᱠᱚ ᱦᱟᱨᱟᱣ ᱠᱮᱫᱮᱭᱟ, ᱱᱩᱠᱩ ᱱᱤᱡᱟᱢ ᱚᱯᱷ ᱦᱟᱭᱫᱨᱟᱵᱟᱫᱽ, ᱱᱩᱠᱩ ᱠᱚ ᱛᱩᱞᱩᱡ ᱡᱚᱲᱟᱣ ᱠᱟᱛᱮ, ᱦᱮᱸ, ᱴᱤᱯᱩ ᱥᱩᱞᱛᱟᱱ, ᱮᱱᱛᱮᱫ, ᱱᱚᱣᱟ ᱢᱟᱭᱥᱩᱨ, ᱩᱱᱠᱩ ᱥᱩᱞᱛᱟᱱ ᱠᱚ ᱛᱟᱦᱮᱸ ᱠᱟᱱ, ᱩᱱᱟᱹᱜ ᱠᱮᱴᱮᱡ ᱥᱩᱞᱛᱟᱱ, ᱱᱩᱠᱩ ᱠᱚ ᱦᱟᱨᱟᱣ ᱠᱮᱫ ᱠᱚᱣᱟ᱾ ᱠᱟᱛᱷᱟ ᱫᱚ ᱦᱩᱭᱩᱜ ᱠᱟᱱᱟ, ᱦᱮᱸ, ᱡᱮ ᱩᱱᱠᱩ ᱛᱤᱱᱟᱹᱜ ᱜᱟᱱ ᱵᱟᱠᱚ ᱪᱮᱞᱮᱧᱡᱽ ᱫᱟᱲᱮᱭᱟᱜ ᱠᱚᱣᱟ, ᱟᱵᱚ ᱠᱤᱱᱛᱩ ᱵᱚᱱ ᱪᱮᱞᱮᱧᱡᱽ ᱟᱠᱟᱫ ᱠᱚᱣᱟ᱾ ᱟᱫᱚ ᱱᱚᱣᱟ ᱨᱮ ᱱᱚᱣᱟᱴᱟᱜ ᱡᱤᱱᱤᱥ ᱵᱚᱱ ᱧᱮᱞ ᱫᱟᱵᱚᱱ, ᱟᱨ ᱢᱤᱫᱴᱮᱡ ᱫᱚ ᱦᱩᱭᱩᱜ ᱠᱟᱱᱟ ᱵᱮᱴᱮᱞ ᱵᱤᱴᱣᱤᱱ ᱨᱩᱞᱟᱨᱥ᱾ ᱩᱱᱠᱩ ᱫᱚ ᱚᱞᱨᱮᱰᱤ ᱤᱭᱟᱹ ᱠᱟᱱᱟ ᱠᱚ, ᱥᱟᱥᱚᱠ ᱠᱚ ᱛᱟᱦᱮᱸ ᱠᱟᱱᱟ᱾ ᱦᱮᱸ, ᱥᱟᱥᱚᱠ, ᱛᱟᱨ ᱢᱟᱱᱮ ᱩᱱᱠᱩᱣᱟᱜ ᱜᱨᱮᱰ ᱢᱤᱫᱴᱮᱡ ᱞᱚᱵᱤ ᱛᱟᱦᱮᱸ ᱠᱟᱱᱟ ᱜᱚᱴᱟ ᱜᱮ᱾ ᱦᱮᱸ, ᱚᱠᱟ ᱠᱚᱨᱮ ᱜᱚᱴᱟ ᱮᱱᱛᱮᱫ ᱢᱟᱨᱟᱴᱷᱟ ᱥᱟᱢᱨᱟᱡᱽ ᱠᱚ ᱫᱚᱢᱚᱱ ᱠᱮᱫᱟ ᱱᱩᱠᱩ ᱥᱤᱠᱷ ᱠᱚ, ᱦᱟᱱᱟ ᱱᱚᱣᱟ ᱜᱚᱴᱟ ᱜᱮ ᱢᱤᱫᱴᱮᱡ ᱤᱭᱟᱹ ᱠᱚ ᱵᱮᱱᱟᱣ ᱟᱠᱟᱫ ᱠᱚᱣᱟ, ᱱᱩᱠᱩ ᱡᱚᱢᱤᱫᱟᱨ ᱠᱚ ᱥᱟᱱᱟᱢ ᱩᱱᱠᱩᱣᱟᱜ ᱤᱭᱟᱹ ᱨᱮᱜᱮ ᱩᱱᱠᱩᱣᱟᱜ ᱞᱚᱵᱤ ᱜᱮ ᱛᱟᱦᱮᱸ ᱠᱟᱱᱟ ᱤᱝᱨᱮᱡᱟᱜ, ᱟᱹᱰᱤ ᱢᱟᱨᱟᱝ ᱢᱤᱫᱴᱮᱡ ᱞᱚᱵᱤ, ᱢᱤᱫᱴᱮᱡ ᱵᱚᱛᱚᱨ ᱡᱚᱛᱚ ᱦᱚᱲᱟᱜ ᱜᱮ᱾ ᱦᱮᱸ, ᱛᱚ ᱟᱵᱚ ᱫᱚ ᱢᱤᱫᱴᱮᱡ ᱥᱟᱫᱷᱟᱨᱚᱱ ᱦᱚᱲ, ᱨᱩᱞᱰ, ᱱᱚᱜᱼᱚᱭ ᱵᱚᱱ ᱨᱩᱞ ᱦᱚᱪᱚᱜ ᱠᱟᱱ᱾ ᱟᱪᱪᱷᱟ, ᱟᱫᱚ ᱱᱚᱣᱟ ᱨᱮ ᱢᱤᱫᱴᱮᱡ ᱡᱤᱱᱤᱥ ᱵᱚᱱ ᱧᱮᱞ ᱮᱫᱟ, ᱤᱭᱩᱱᱤᱴᱤ ᱚᱯᱷ ᱥᱟᱱᱛᱟᱞᱥ, ᱱᱚᱣᱟ ᱞᱟᱹᱲᱦᱟᱹᱭ ᱢᱤᱫᱴᱮᱡ ᱱᱚᱢᱩᱱᱟ ᱠᱟᱱᱟ, ᱦᱮᱸ, ᱡᱮ ᱟᱵᱚ ᱞᱟᱹᱲᱦᱟᱹᱭ ᱦᱩᱭᱩᱜ ᱛᱟᱵᱚᱱᱟ, ᱡᱤᱣᱮᱫᱚᱜ ᱞᱟᱹᱜᱤᱫ ᱛᱮ ᱟᱵᱚ ᱞᱟᱹᱲᱦᱟᱹᱭ ᱦᱩᱭᱩᱜ ᱛᱟᱵᱚᱱᱟ, ᱦᱮᱸ, ᱚᱱᱟ ᱞᱟᱹᱜᱤᱫ ᱛᱮ ᱟᱵᱚ ᱤᱭᱩᱱᱤᱴᱤ ᱦᱩᱭᱩᱜ ᱛᱟᱵᱚᱱᱟ, ᱤᱭᱩᱱᱟᱭᱴᱮᱰ ᱦᱩᱭᱩᱜ ᱛᱟᱵᱚᱱᱟ᱾ ᱟᱨ ᱱᱚᱜᱼᱚᱭ ᱡᱮ ᱵᱟᱨ ᱦᱚᱲᱟᱜ ᱞᱤᱰᱟᱨᱥᱤᱯ ᱠᱣᱟᱞᱤᱴᱤ, ᱥᱟᱫᱷᱟᱨᱚᱱ ᱞᱤᱰᱟᱨᱥᱤᱯ ᱠᱣᱟᱞᱤᱴᱤ ᱫᱚ ᱵᱟᱝ ᱠᱟᱱᱟ᱾ ᱩᱱᱠᱤᱱ ᱫᱚ ᱛᱤᱥ ᱦᱚᱸ ᱮᱱᱛᱮᱫ ᱯᱟᱹᱦᱤᱞ ᱠᱷᱚᱱᱟᱜ ᱫᱚ ᱵᱟᱹᱠᱤᱱ ᱛᱟᱦᱮᱸ ᱠᱟᱱᱟ ᱡᱮ ᱩᱱᱠᱤᱱ ᱡᱮ ᱞᱤᱰᱟᱨ ᱦᱤᱥᱟᱹᱵ ᱛᱮᱠᱚ ᱢᱟᱱᱟᱣᱮᱫ ᱠᱤᱱ ᱛᱟᱦᱮᱸᱫ᱾ ᱩᱱᱠᱤᱱ ᱥᱤᱪᱩᱭᱮᱥᱚᱱ ᱮ ᱵᱮᱱᱟᱣ ᱠᱮᱫ ᱠᱤᱱᱟ leader. So we have to understand, whenever this kind of situation arises, we have to become leader. We have to take the leadership quality. ᱛᱤᱱ ᱡᱚᱠᱷᱚᱱ ᱱᱚᱝᱠᱟᱱᱟᱜ ᱥᱤᱪᱩᱭᱮᱥᱚᱱ ᱦᱤᱡᱩᱜᱼᱟ, ᱱᱤᱛ ᱦᱚᱸ ᱠᱤᱱᱛᱩ ᱱᱚᱣᱟ ᱱᱚᱝᱠᱟᱱᱟᱜ ᱟᱭᱢᱟ ᱜᱮ ᱥᱤᱪᱩᱭᱮᱥᱚᱱ ᱦᱮᱱᱟᱜᱼᱟ, ᱟᱵᱚᱣᱟᱜ ᱞᱤᱰᱟᱨᱥᱤᱯ ᱚᱠᱟᱴᱟᱜ ᱠᱣᱟᱞᱤᱴᱤ ᱠᱟᱱᱟ, ᱚᱱᱟ ᱠᱤᱱᱛᱩ ᱱᱤᱛ ᱦᱚᱸ ᱥᱮᱵᱷᱟᱵᱮ ᱵᱟᱝ ᱯᱷᱚᱨᱢ ᱠᱟᱱ ᱛᱟᱵᱚᱱᱟ, ᱟᱵᱚ ᱯᱷᱚᱨᱢ ᱦᱩᱭᱩᱜ ᱛᱟᱵᱚᱱᱟ᱾ ᱦᱮᱸ? ᱟᱨ ᱱᱩᱠᱩᱣᱟᱜ ᱢᱤᱫᱴᱟᱝ, ᱱᱚᱜᱼᱚᱭ ᱡᱮ ᱱᱩᱠᱩ ᱠᱚ ᱞᱟᱹᱲᱦᱟᱹᱭᱮᱱ ᱟᱵᱚᱨᱮᱱ ᱵᱚᱭᱦᱟ ᱠᱚ, ᱦᱮᱸ? ᱩᱱᱠᱩᱣᱟᱜ ᱢᱤᱫᱴᱮᱡ ᱥᱟᱦᱚᱥ, ᱵᱮᱞᱟᱨ, ᱟᱨ ᱡᱮ ᱚᱱᱟ ᱯᱷᱤᱭᱟᱨᱞᱮᱥᱱᱮᱥ, ᱦᱮᱸ? ᱜᱚᱡ ᱠᱷᱟᱡ ᱤᱧ ᱜᱚᱡᱚᱜᱼᱟ, ᱮᱱᱦᱚᱸ ᱠᱤᱱᱛᱩ ᱞᱟᱹᱲᱦᱟᱹᱭ ᱠᱟᱛᱮ ᱤᱧ ᱜᱚᱡᱚᱜᱼᱟ᱾ ᱦᱮᱸ? ᱱᱚᱜᱼᱚᱭ ᱡᱮ, ᱦᱮᱸ? ᱡᱟᱹᱛᱤ ᱞᱟᱹᱜᱤᱫ, ᱦᱮᱸ? ᱥᱮ ᱡᱟᱭᱜᱟ ᱞᱟᱹᱜᱤᱫ ᱥᱟᱠᱨᱤᱯᱷᱟᱭᱤᱥ, ᱚᱠᱟᱴᱟᱜ ᱰᱚᱠᱴᱚᱨ ᱥᱩᱱᱤᱞ ᱠᱩᱢᱟᱨ ᱞᱟᱹᱭᱟᱫ ᱵᱚᱱᱟ ᱡᱮ ᱢᱤᱫᱴᱮᱡ ᱡᱟᱭᱜᱟ, ᱦᱮᱸ? Philosophy of land, the concept of land, ᱟᱵᱚᱣᱟᱜ ᱢᱤᱫᱴᱟᱝ ᱟᱹᱰᱤ ᱢᱟᱨᱟᱝ ᱢᱤᱫᱴᱟᱝ ᱡᱤᱱᱤᱥ ᱠᱟᱱᱟ, ᱚᱱᱟ ᱵᱚᱱ ᱟᱞᱳᱪᱚᱱᱟ ᱞᱮᱠᱷᱟᱡ ᱫᱚ ᱟᱹᱰᱤ ᱢᱟᱨᱟᱝ, ᱟᱹᱰᱤ ᱰᱷᱮᱨ ᱥᱚᱢᱚᱭ ᱜᱮ ᱦᱟᱛᱟᱣ ᱛᱟᱵᱚᱱᱟ᱾ ᱟᱪᱪᱷᱟ, ᱟᱪᱪᱷᱟ, ᱱᱚᱜᱼᱚᱭ ᱦᱟᱸᱜ ᱤᱧ ᱠᱚᱱᱠᱞᱩᱰ ᱫᱟ, ᱢᱮᱥᱮᱡᱽ ᱤᱧ ᱧᱟᱢ ᱠᱮᱫᱟ, ᱠᱚᱱᱠᱞᱩᱰ ᱫᱟᱹᱧ ᱦᱟᱸᱜ᱾ ᱦᱮᱸ, ᱛᱚ ᱦᱤᱥᱴᱳᱨᱤᱭᱟᱱ ᱵᱷᱤᱭᱩᱥ ᱵᱚᱱ ᱧᱮᱞ ᱠᱟᱜ ᱞᱮᱜᱮ᱾ ᱦᱤᱥᱴᱳᱨᱤᱭᱟᱱ ᱵᱷᱤᱭᱩᱥ ᱧᱮᱞ ᱠᱟᱛᱮ ᱛᱷᱚᱲᱟ ᱜᱟᱱ, ᱟᱪᱪᱷᱟ, ᱨᱮᱡᱟᱞᱴ ᱦᱟᱸᱜ ᱛᱷᱚᱲᱟ ᱜᱟᱱ ᱦᱟᱱᱛᱮ ᱱᱟᱛᱮ ᱵᱚᱱ ᱧᱮᱞᱟᱵᱚᱱ᱾ ᱚᱞᱨᱮᱰᱤ ᱰᱚᱠᱴᱚᱨ ᱥᱩᱱᱤᱞ ᱠᱩᱢᱟᱨ ᱮ ᱞᱟᱹᱭᱟᱫ ᱵᱚᱱᱟ᱾ ᱟᱪᱪᱷᱟ, ᱱᱚᱣᱟᱴᱟᱜ ᱤᱧ ᱞᱟᱹᱭ ᱟᱵᱚᱱ ᱠᱟᱱᱟ, ᱦᱤᱥᱴᱳᱨᱤᱭᱟᱱᱥ ᱵᱷᱤᱭᱩ᱾ ᱛᱚ ᱡᱮᱱᱟᱨᱮᱞᱤ ᱟᱵᱚᱣᱟᱜ ᱚᱠᱟᱴᱟᱜ ᱞᱟᱹᱲᱦᱟᱹᱭ ᱛᱟᱦᱮᱸ ᱠᱟᱱᱟ, ᱮᱱᱛᱮᱫ ᱡᱮᱱᱟᱨᱮᱞ ᱦᱤᱥᱴᱨᱤ ᱨᱮᱫᱚ ᱱᱚᱣᱟ ᱜᱮᱭ ᱞᱟᱹᱭᱫᱟ ᱡᱮ ᱠᱨᱩᱰ ᱯᱷᱚᱨᱢ ᱚᱯᱷ ᱨᱤᱵᱷᱚᱞᱴ, ᱡᱟᱦᱟᱸᱴᱟᱜ ᱜᱮᱠᱚ ᱢᱮᱱ ᱠᱨᱩᱰ ᱯᱷᱚᱨᱢ ᱟᱨ ᱡᱟᱦᱟᱸᱴᱟᱜ, ᱦᱮᱸ? ᱠᱤᱱᱛᱩ ᱢᱚᱴᱟᱢᱩᱴᱤ ᱩᱱᱠᱩᱣᱟᱜ ᱠᱚᱱᱥᱮᱱᱥᱟᱥ ᱥᱮ ᱢᱤᱫᱴᱮᱡ ᱮᱜᱽᱨᱤᱢᱮᱱᱴ ᱨᱮᱠᱚ ᱦᱤᱡᱩᱜ ᱠᱟᱱᱟ, ᱦᱮᱸ, ᱱᱚᱣᱟ ᱫᱚ ᱯᱟᱨᱴ ᱚᱯᱷ ᱢᱤᱫᱴᱮᱡ ᱯᱷᱨᱤᱰᱚᱢ ᱥᱴᱨᱟᱜᱚᱞ, ᱦᱮᱸ? ᱠᱤᱱᱛᱩ ᱡᱮᱦᱮᱛᱩ ᱵᱟᱠᱚ ᱞᱟᱹᱭ ᱮᱫᱟ, ᱯᱷᱟᱥᱴ ᱯᱷᱨᱤᱰᱚᱢ ᱥᱴᱨᱟᱜᱚᱞ ᱫᱚ ᱵᱟᱠᱚ ᱞᱟᱹᱭ ᱥᱚᱫᱚᱨ ᱮᱫᱟ, ᱦᱮᱸ? ᱟᱨ ᱦᱚᱸᱜᱼᱚ ᱱᱟᱴᱟᱜ ᱤᱧ ᱠᱷᱟᱹᱞᱤᱧ ᱯᱟᱲᱦᱟᱣ ᱟᱸᱡᱚᱢ ᱟᱵᱚᱱᱟ, ᱠᱤᱱᱛᱩ ᱟᱵᱚ ᱱᱤᱡᱮ ᱱᱤᱡᱮ ᱛᱮᱜᱮ ᱵᱚᱱ ᱵᱮᱠᱠᱷᱟᱭᱟ᱾ ᱦᱮᱸ, ᱱᱚᱣᱟ ᱟᱹᱰᱤ ᱢᱟᱨᱟᱝ ᱢᱤᱫᱴᱮᱡ ᱜᱩᱨᱩᱛᱛᱚᱯᱩᱨᱱᱚ ᱢᱤᱫᱴᱮᱡ ᱠᱟᱛᱷᱟᱭ ᱚᱞ ᱞᱮᱫᱟ, ᱮᱱᱟᱞᱥ ᱚᱯᱷ ᱨᱩᱨᱟᱞ ᱵᱮᱝᱜᱚᱞ ᱵᱳᱭ ᱚᱞ ᱟᱠᱟᱫ ᱩᱭᱞᱤᱭᱟᱢ ᱩᱭᱤᱞᱥᱚᱱ ᱦᱟᱱᱴᱟᱨ, ᱦᱮᱸ, ᱥᱠᱚᱴᱤᱥ ᱦᱤᱥᱴᱳᱨᱤᱭᱟᱱ, ᱢᱚᱴᱟᱢᱩᱴᱤ 10 ᱵᱚᱪᱷᱚᱨ ᱱᱚᱣᱟ ᱦᱩᱞ ᱛᱟᱭᱱᱚᱢ ᱨᱮ ᱚᱞ ᱞᱮᱫᱟ᱾ ᱦᱮᱸ, exploitation of Santals by Hindu merchants. ᱩᱱᱤ ᱞᱟᱹᱭ ᱮᱫᱟ exploitation of Santals by Hindu merchants and Hindu usurers were men responsible for insurrection, as Santals had nothing against the government. ᱟᱪᱪᱷᱟ, ᱱᱚᱣᱟ ᱟᱵᱚ ᱟᱵᱚ ᱛᱮᱜᱮ ᱦᱟᱸᱜ ᱵᱚᱱ ᱵᱮᱠᱠᱷᱟᱭᱟᱵᱚᱱ᱾ ᱱᱤᱛ ᱚᱠᱚᱭ ᱵᱚᱱ ᱫᱳᱥᱤ ᱠᱚᱣᱟ? ᱤᱝᱨᱮᱡᱽ, ᱡᱮᱦᱮᱛᱩ ᱩᱱᱤᱭᱟᱜ ᱴᱷᱤᱠ ᱜᱮᱭᱟ, ᱩᱱᱤ ᱵᱨᱤᱴᱤᱥ ᱟᱢᱚᱞ ᱨᱮ ᱛᱟᱦᱮᱸ ᱠᱟᱱᱟ, ᱵᱨᱤᱴᱤᱥ ᱟᱱᱰᱟᱨ ᱨᱮ ᱠᱟᱹᱢᱤ ᱞᱮᱫᱟ, ᱩᱱᱤ ᱦᱚᱸ ᱥᱤᱵᱤᱞ ᱥᱟᱨᱵᱷᱮᱱᱴ ᱮ ᱛᱟᱦᱮᱸ ᱠᱟᱱᱟ, ᱢᱤᱫᱴᱮᱡ ᱦᱤᱥᱴᱳᱨᱤᱭᱟᱱ ᱮ ᱛᱟᱦᱮᱸ ᱠᱟᱱᱟ, ᱴᱷᱤᱠ ᱜᱮᱭᱟ, ᱠᱤᱱᱛᱩ ᱱᱚᱣᱟ ᱠᱟᱛᱷᱟ ᱨᱮᱦᱚᱸ ᱠᱚᱭᱮᱠᱴᱤ ᱥᱟᱹᱨᱤ ᱠᱟᱛᱷᱟ ᱟᱵᱚ ᱩᱰᱩᱠ ᱦᱩᱭᱩᱜ ᱛᱟᱵᱚᱱᱟ, ᱦᱮᱸ, ᱵᱮᱠᱠᱷᱟᱭ ᱦᱩᱭᱩᱜ ᱛᱟᱵᱚᱱᱟ, ᱚᱠᱚᱭ ᱵᱚᱱ ᱫᱳᱥᱤ ᱠᱚᱣᱟ, ᱦᱮᱸ? ᱪᱮᱫᱟᱜ ᱥᱮ ᱩᱱ ᱡᱚᱠᱷᱚᱱ ᱫᱚ ᱰᱟᱭᱨᱮᱠᱴᱞᱤ ᱫᱚ ᱤᱝᱨᱮᱡᱽ ᱫᱚ ᱟᱵᱚ ᱫᱚ ᱵᱟᱵᱚᱱ ᱛᱟᱯᱟᱢᱮᱫ ᱠᱚ ᱛᱟᱦᱮᱸᱫ ᱰᱮ ᱴᱩ ᱰᱮ ᱞᱟᱭᱤᱯᱷ ᱨᱮ, ᱦᱮᱸ? ᱩᱱᱠᱩ ᱫᱚ ᱟᱹᱰᱤ ᱵᱚᱪᱷᱚᱨ ᱛᱟᱭᱱᱚᱢ ᱵᱚᱱ ᱛᱟᱯᱟᱢ ᱟᱠᱟᱫ ᱠᱚᱣᱟ, ᱦᱮᱸ? ᱱᱚᱣᱟ ᱨᱮᱭᱟᱜ ᱢᱮᱱ ᱨᱤᱡᱚᱱ ᱱᱩᱠᱩ ᱞᱮᱱᱰᱞᱚᱨᱰ ᱥᱮ ᱡᱚᱢᱤᱱᱫᱟᱨ, ᱦᱮᱸ, ᱡᱮᱵᱷᱟᱵᱮ ᱠᱚ ᱯᱷᱚᱨᱢ ᱤᱫᱤᱭᱮᱫ ᱛᱟᱦᱮᱸᱫ, ᱵᱮᱱᱟᱣ ᱤᱫᱤᱭᱮᱫ ᱛᱟᱦᱮᱸᱫ ᱟᱵᱚᱣᱟᱜ ᱡᱟᱭᱜᱟ ᱠᱚ ᱥᱮ ᱟᱵᱚᱣᱟᱜ ᱢᱤᱫᱴᱟᱝ ᱢᱮᱱᱴᱟᱞᱤᱴᱤ, ᱦᱮᱸ? ᱛᱚ ᱚᱠᱚᱭ ᱱᱤᱛ ᱵᱚᱱ ᱫᱳᱥᱤ ᱠᱚᱣᱟ? ᱦᱮᱸ? Whom shall we blame? ᱦᱮᱸ? British or zamindars or landlords or, ᱟᱪᱪᱷᱟ, ᱚᱠᱚᱭ ᱡᱟᱦᱟᱸᱭ, ᱚᱱᱟ ᱫᱚ ᱱᱤᱡᱮ ᱱᱤᱡᱮ ᱜᱮᱵᱚᱱ ᱥᱟᱵ ᱠᱩᱠᱞᱤ ᱵᱚᱱ ᱨᱟᱠᱟᱵᱟᱵᱚᱱ᱾ ᱟᱪᱪᱷᱟ, ᱱᱩᱭ ᱠᱟᱨᱞ ᱢᱟᱨᱠᱥ, ᱠᱟᱨᱞ ᱢᱟᱨᱠᱥ ᱛᱤᱥ ᱦᱚᱸ ᱱᱚᱰᱮ ᱵᱟᱭ ᱦᱮᱡ ᱞᱮᱱᱟ, ᱟᱨ ᱩᱱᱤ ᱥᱟᱱᱛᱟᱞ ᱦᱩᱞ ᱪᱮᱛᱟᱱ ᱨᱮ ᱚᱞ ᱠᱮᱫᱟ, ᱦᱮᱸ? Outbreak of Santal, a Half Savage Tribe. ᱟᱪᱪᱷᱟ, ᱡᱟᱭ ᱵᱟ ᱦᱳᱠ, ᱩᱱᱤ ᱫᱚ ᱚᱠᱟᱴᱟᱜ ᱦᱚᱭᱛᱳ ᱨᱤᱯᱳᱨᱴ ᱮ ᱧᱟᱢ ᱥᱮ ᱚᱠᱟᱴᱟᱜ ᱰᱚᱠᱩᱢᱮᱱᱴ ᱠᱚ, ᱡᱮᱦᱮᱛᱩ ᱩᱱᱤᱭᱟᱜ ᱟᱭᱟᱜ ᱫᱤᱥᱚᱢ ᱠᱷᱚᱱᱟᱜ ᱠᱚ ᱞᱟᱜᱟ ᱠᱮᱫᱮᱭᱟ, ᱡᱟᱨᱢᱟᱱᱤ ᱠᱷᱚᱱᱟᱜ, ᱦᱮᱸ? ᱪᱟᱞᱟᱣ ᱠᱟᱛᱮ ᱤᱝᱞᱮᱱᱰ ᱨᱮᱭ ᱵᱟᱥᱟᱭᱮᱱᱟ᱾ ᱦᱚᱭᱛᱳ ᱠᱤᱪᱷᱩ ᱥᱟᱨᱪ ᱮ ᱠᱚᱨᱟᱣ ᱠᱮᱫᱟ, ᱰᱚᱠᱩᱢᱮᱱᱴ ᱠᱚ ᱦᱟᱱᱟ ᱱᱚᱣᱟ ᱟᱡᱨᱮᱱ ᱜᱟᱛᱮ ᱠᱚ ᱴᱷᱮᱱ ᱠᱷᱚᱱᱟᱜ ᱧᱟᱢ ᱠᱮᱫᱟ ᱦᱚᱭᱛᱳ, ᱦᱮᱸ? In the Rajmahal Hills in Bengal, put down after 7 months of guerrilla warfare. ᱦᱮᱸ, ᱛᱚ ᱦᱚᱸᱜᱼᱚ ᱱᱟ ᱠᱟᱭᱤᱱᱰ ᱚᱯᱷ ᱜᱚᱨᱤᱞᱟ ᱣᱟᱨᱯᱷᱮᱭᱟᱨ, ᱟᱵᱚ ᱫᱚ ᱵᱩᱨᱩ ᱠᱷᱚᱱᱟᱜ ᱵᱚᱱ ᱞᱟᱹᱲᱦᱟᱹᱭᱚᱜ ᱠᱟᱱ ᱛᱟᱦᱮᱸᱜᱼᱟ, ᱦᱮᱸ, ᱠᱤᱱᱛᱩ ᱵᱨᱤᱴᱤᱥ ᱟᱜ ᱴᱮᱠᱴᱤᱠ ᱟᱞᱟᱫᱟ ᱜᱮ ᱛᱟᱦᱮᱸ ᱠᱟᱱᱟ, ᱮᱢᱱᱤ ᱜᱮᱠᱚ ᱯᱷᱟᱭᱟᱨ ᱮᱫ ᱛᱟᱦᱮᱸᱜᱼᱟ, ᱡᱚᱠᱷᱚᱱ ᱦᱚᱭᱛᱳ ᱵᱩᱨᱩ ᱠᱷᱚᱱᱟᱜ ᱵᱚᱱ ᱯᱷᱮᱰ ᱮᱱᱟ, ᱦᱚᱭᱛᱳ ᱵᱚᱱ ᱢᱮᱱ ᱵᱷᱟᱹᱵᱤ ᱠᱮᱫᱟ ᱠᱚ ᱩᱱᱠᱩ ᱡᱮ ᱠᱚ ᱪᱟᱞᱟᱣ ᱨᱩᱣᱟᱹᱲ ᱱᱟᱠᱚ, ᱩᱱ ᱡᱚᱠᱷᱚᱱ ᱫᱷᱟᱢᱟᱫᱷᱟᱢ ᱫᱷᱟᱢᱟᱫᱷᱟᱢ ᱡᱚᱛᱚ ᱦᱚᱲ ᱠᱚ ᱜᱚᱡ ᱪᱟᱵᱟ ᱠᱮᱫ ᱠᱚᱣᱟ᱾ ᱟᱪᱪᱷᱟ, ᱢᱤᱫᱴᱮᱡ ᱫᱚ ᱤᱢᱤᱰᱤᱭᱮᱴ ᱨᱮᱡᱟᱞᱴ᱾ ᱤᱢᱤᱰᱤᱭᱮᱴ ᱨᱮᱡᱟᱞᱴ ᱫᱚ ᱚᱞᱨᱮᱰᱤ ᱥᱩᱱᱤᱞ ᱜᱚᱢᱠᱮᱭ ᱞᱟᱹᱭᱟᱫ ᱵᱚᱱᱟ᱾ ᱟᱪᱪᱷᱟ, ᱚᱱᱟ ᱫᱚ ᱵᱟᱹᱧ ᱞᱟᱹᱭ ᱟᱵᱚᱱ ᱠᱟᱱᱟ᱾ ᱦᱮᱸ, ᱱᱚᱜᱼᱚᱭ ᱡᱮ ᱚᱱᱟ ᱛᱟᱭᱱᱚᱢ ᱵᱚᱱ ᱦᱟᱱᱛᱮ ᱱᱟᱛᱮ ᱢᱤᱫᱴᱮᱡ ᱥᱯᱨᱮᱰ ᱦᱩᱭᱮᱱ ᱛᱟᱵᱚᱱ, ᱦᱮᱸ, ᱥᱯᱨᱮᱰ ᱠᱟᱛᱮ ᱢᱤᱫᱴᱟᱝ ᱱᱚᱣᱟ ᱟᱨᱴᱤᱠᱮᱞ ᱠᱷᱚᱱᱟᱜ ᱦᱟᱛᱟᱣ ᱦᱩᱭ ᱠᱟᱱᱟ, ᱱᱚᱣᱟ ᱱᱟᱴᱟᱜ spread of Santals in different regions, ᱵᱚᱞᱮ 1920s ᱨᱮᱜᱮ 2.5 lakh Santals found in northern part of Bengal provinces, northern part of Bengal provinces, ᱦᱟᱱᱛᱮ ᱵᱚᱞᱮ ᱢᱟᱞᱫᱟ ᱟᱨ ᱦᱟᱱᱛᱮ, ᱦᱮᱸ? ᱱᱚᱣᱟ ᱠᱚᱨᱮ ᱟᱵᱚᱣᱟᱜ ᱟᱨᱦᱚᱸ ᱱᱤᱛᱚᱜ ᱵᱚᱱ ᱥᱯᱨᱮᱰ ᱟᱵᱚᱱ, ᱵᱟᱥᱟᱭᱮᱱᱟ ᱵᱚᱱ, ᱚᱱᱟ ᱠᱚᱨᱮ ᱦᱚᱸ ᱵᱚᱱ ᱠᱞᱤᱭᱟᱨ ᱠᱮᱫᱟ ᱵᱚᱱ, ᱚᱱᱟ ᱠᱚᱨᱮ ᱦᱚᱸ ᱯᱷᱚᱨᱮᱥᱴ ᱵᱚᱱ ᱠᱞᱤᱭᱟᱨ ᱠᱮᱫᱟ, ᱡᱟᱭᱜᱟ ᱵᱚᱱ ᱵᱮᱱᱟᱣ ᱠᱮᱫᱟ, ᱦᱮᱸ? ᱩᱱ ᱦᱟᱹᱵᱤᱡ ᱛᱮ ᱱᱩᱠᱩ ᱡᱟᱢᱤᱱᱫᱟᱨᱟᱜ ᱩᱱᱠᱩᱣᱟᱜ ᱢᱮᱫ ᱫᱚ ᱱᱚᱣᱟ ᱠᱚ ᱡᱟᱭᱜᱟ ᱨᱮ ᱵᱟᱝ ᱜᱮ ᱛᱟᱦᱮᱸ ᱠᱟᱱᱟ, ᱦᱮᱸ? ᱥᱮ ᱱᱩᱠᱩ ᱵᱨᱤᱴᱤᱥ ᱮᱱᱛᱮ ᱱᱩᱠᱩ ᱠᱚᱣᱟᱜ ᱦᱚᱸ, ᱦᱮᱸ, ᱱᱚᱣᱟ ᱡᱟᱭᱜᱟ ᱨᱮ ᱠᱳᱱᱳ ᱤᱭᱟᱹ ᱜᱮ ᱵᱟᱝ ᱛᱟᱦᱮᱸ ᱠᱟᱱᱟ᱾ ᱡᱚᱠᱷᱚᱱ ᱱᱚᱜᱼᱚᱭ ᱵᱚᱱ ᱠᱞᱤᱭᱟᱨ ᱠᱮᱫ, ᱱᱤᱛ ᱦᱚᱸ ᱞᱟᱹᱭ ᱦᱩᱭᱩᱜ ᱠᱟᱱᱟ ᱡᱮ ᱱᱚᱣᱟ ᱢᱟᱞᱫᱟ ᱚᱱᱟ ᱴᱟᱣᱩᱱ ᱠᱚ ᱵᱮᱱᱟᱣ ᱟᱠᱟᱱ ᱫᱚ ᱟᱵᱚ ᱥᱟᱱᱛᱟᱞ ᱠᱚ ᱵᱟᱥᱟᱣ ᱟᱠᱟᱱ ᱛᱟᱦᱮᱸᱜᱼᱟ, ᱦᱮᱸ? ᱟᱨ ᱱᱩᱠᱩ ᱥᱟᱱᱛᱟᱞ ᱵᱟᱹᱭ ᱵᱟᱹᱭ ᱛᱮ ᱞᱟᱜᱟ ᱦᱚᱪᱚ ᱠᱟᱛᱮ ᱟᱨᱦᱚᱸ ᱱᱚᱜᱼᱚᱭ ᱡᱮ ᱱᱚᱜᱼᱚᱭ ᱢᱤᱫᱴᱮᱡ ᱟᱹᱫᱤᱱᱟ battle between Santals and British police, ᱱᱚᱣᱟ ᱫᱚ ᱦᱩᱭ ᱞᱮᱱᱟ᱾ ᱦᱮᱸ? ᱱᱚᱜᱼᱚᱭ ᱟᱨᱦᱚᱸ, ᱛᱟᱨ ᱢᱟᱱᱮ ᱡᱮ ᱟᱵᱚ ᱡᱮ ᱥᱟᱱᱛᱤ ᱛᱮᱵᱚᱱ ᱛᱟᱦᱮᱸᱭᱮᱱ, ᱚᱱᱟ ᱫᱚ ᱵᱟᱝ᱾ ᱟᱵᱚ ᱫᱚ ᱟᱨᱦᱚᱸ ᱥᱟᱥᱚᱱ ᱠᱚ ᱫᱷᱩᱨᱟᱹᱣ ᱮᱱᱟ, ᱥᱟᱥᱚᱱ ᱠᱚ ᱫᱷᱩᱨᱟᱹᱣ ᱮᱱᱟ, ᱦᱮᱸ? ᱡᱚᱛᱚ ᱜᱨᱩᱯ ᱜᱮ, ᱚᱞ ᱫᱟ ᱴᱟᱭᱤᱢ᱾ ᱠᱤᱱᱛᱩ ᱚᱱᱜᱳᱭᱤᱝ ᱨᱮᱡᱟᱞᱴᱥ, ᱦᱮᱸ? ᱚᱱᱜᱳᱭᱤᱝ ᱨᱮᱡᱟᱞᱴᱥ ᱫᱚ ᱟᱹᱰᱤ ᱢᱟᱨᱟᱝ ᱢᱤᱫᱴᱮᱡ ᱨᱮᱡᱟᱞᱴ ᱠᱟᱱᱟ, ᱚᱠᱟ ᱨᱮᱫᱚ ᱟᱵᱚ ᱡᱮ ᱛᱮᱦᱮᱧ ᱱᱚᱣᱟ ᱥᱟᱱᱛᱟᱞ ᱦᱩᱞ ᱠᱟᱠᱷᱟᱱ ᱛᱮ ᱢᱤᱫᱴᱮᱡ ᱜᱮ ᱛᱟᱵᱚᱱᱟ ᱟᱭᱰᱮᱱᱴᱤᱴᱤ, ᱡᱚᱛᱚ ᱡᱟᱦᱟᱸᱴᱟᱜ ᱯᱨᱳᱜᱨᱟᱢ ᱵᱚᱱ ᱠᱚᱨᱟᱣᱮᱫ, ᱥᱮ ᱡᱟᱦᱟᱸᱭ ᱡᱟᱦᱟᱸᱭ ᱜᱮ ᱚᱞᱮᱫ ᱥᱟᱱᱛᱟᱞ ᱪᱮᱛᱟᱱ ᱨᱮ, ᱱᱚᱣᱟ ᱥᱟᱱᱛᱟᱞ ᱦᱩᱞ ᱠᱟᱠᱷᱟᱱ ᱛᱮᱜᱮ ᱥᱟᱱᱛᱟᱞ ᱨᱮᱭᱟᱜ ᱢᱤᱫᱴᱟᱝ ᱟᱵᱚᱣᱟᱜ ᱤᱛᱤᱦᱟᱥ ᱨᱮ ᱩᱞᱞᱮᱠᱷ ᱠᱚᱨᱟᱣ ᱦᱩᱭᱩᱜ ᱠᱟᱱᱟ, ᱥᱮ ᱢᱤᱫᱴᱮᱡ ᱥᱚᱨᱠᱟᱨ ᱦᱚᱸ ᱟᱵᱚ ᱱᱚᱣᱟ ᱦᱩᱞ ᱢᱟᱫᱽᱫᱷᱚᱢ ᱛᱮᱵᱚᱱ ᱮᱯᱨᱳᱪ ᱫᱟᱲᱮᱣᱟᱭ ᱠᱟᱱᱟ᱾ ᱟᱞᱮ ᱦᱚᱸᱞᱮ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱟᱱᱟᱞᱮ, ᱚᱨᱤᱡᱤᱱᱟᱞ ᱤᱱᱦᱟᱵᱤᱴᱮᱱᱴᱥ, ᱦᱮᱸ? ᱮᱢᱚᱱᱠᱤ ᱡᱮᱨᱚᱠᱚᱢ ᱮᱱᱥᱤᱭᱮᱱᱴ ᱠᱟᱞᱪᱟᱨ ᱚᱯᱷ ᱤᱱᱰᱤᱭᱟ, ᱚᱱᱟ ᱢᱤᱫᱴᱟᱝ ᱟᱵᱚᱨᱮᱱ ᱱᱤᱛᱭᱟᱱᱚᱱᱫᱚ ᱦᱮᱢᱵᱨᱚᱢ ᱩᱱᱤᱭ ᱚᱞ ᱠᱟᱜᱼᱟ, ᱦᱮᱸ? ᱡᱮ ᱦᱟᱨᱟᱯᱯᱟ ᱨᱮ ᱪᱮᱫ ᱞᱮᱠᱟ ᱚᱸᱰᱮ ᱵᱚᱱ ᱛᱟᱦᱮᱸ ᱠᱟᱱᱟ ᱵᱚᱱ, ᱟᱨ ᱟᱵᱚᱣᱟᱜ ᱜᱮ ᱟᱹᱨᱤᱪᱟᱹᱞᱤ ᱠᱚ ᱪᱮᱫ ᱞᱮᱠᱟ ᱟᱵᱚᱣᱟᱜ ᱵᱷᱟᱥᱟ ᱠᱚ ᱥᱮ ᱫᱷᱚᱨᱚᱢ ᱠᱚᱠᱚ ᱦᱟᱛᱟᱣ ᱠᱮᱫᱟ, ᱱᱚᱝᱠᱟᱱᱟᱜ ᱢᱤᱫᱴᱮᱡ ᱨᱚᱲ ᱚᱞ ᱨᱟᱠᱟᱵ ᱟᱠᱟᱫᱼᱟ᱾ ᱦᱮᱸ? ᱦᱮᱸ? ᱛᱚ ᱱᱚᱣᱟ ᱠᱚ ᱠᱤᱪᱷᱩ ᱠᱟᱛᱷᱟ ᱚᱠᱟᱴᱟᱜ ᱥᱟᱹᱨᱤ ᱠᱟᱛᱷᱟ ᱠᱟᱱᱟ, ᱚᱱᱟ ᱠᱤᱱᱛᱩ ᱟᱵᱚᱨᱮᱱ ᱱᱤᱛ ᱦᱟᱹᱵᱤᱡ ᱚᱱᱚᱞᱤᱭᱟᱹ ᱠᱚ ᱵᱟᱠᱚ ᱩᱰᱩᱠ ᱞᱮᱱᱠᱷᱟᱡ, ᱟᱵᱚ ᱵᱚᱱ ᱚᱞ ᱨᱟᱠᱟᱵ ᱞᱮᱠᱷᱟᱡ ᱠᱤᱱᱛᱩ ᱟᱵᱚ ᱫᱚ ᱥᱟᱯᱨᱮᱥ ᱜᱮᱵᱚᱱ, ᱢᱤᱫᱴᱮᱡ ᱥᱟᱯᱨᱮᱥ ᱠᱚᱢᱤᱭᱩᱱᱤᱴᱤ ᱦᱤᱥᱟᱹᱵ ᱛᱮᱜᱮ ᱠᱚ ᱧᱮᱞᱮᱫ ᱵᱚᱱᱟ, ᱠᱤᱱᱛᱩ ᱫᱤᱠᱩ ᱠᱚ, ᱦᱮᱸ? ᱢᱤᱫᱴᱮᱡ ᱞᱮᱵᱟᱨ ᱠᱚᱢᱤᱭᱩᱱᱤᱴᱤ ᱦᱤᱥᱟᱹᱵ ᱛᱮᱠᱚ ᱧᱮᱞᱮᱫ ᱵᱚᱱᱟ᱾ ᱱᱚᱣᱟ ᱱᱤᱛ ᱟᱵᱚ ᱯᱨᱩᱯᱷ ᱦᱩᱭᱩᱜ ᱛᱟᱵᱚᱱᱟ ᱡᱮ we are not a labour community ᱥᱮ ᱢᱤᱫᱴᱮᱡ ᱥᱟᱯᱨᱮᱥ ᱠᱚᱢᱤᱭᱩᱱᱤᱴᱤ, ᱦᱮᱸ? ᱢᱤᱫᱴᱮᱡ ᱮᱴᱚᱢ ᱵᱚᱢ ᱠᱟᱱᱟ ᱵᱚᱱ, ᱦᱮᱸ? ᱡᱟᱦᱟᱸ ᱛᱤ ᱨᱮᱜᱮ ᱵᱚᱞᱮ ᱡᱟᱦᱟᱸ ᱡᱟᱭᱜᱟ ᱨᱮᱵᱚᱱ ᱥᱯᱚᱴ ᱫᱟᱲᱮᱭᱟᱜᱼᱟ, ᱦᱮᱸ? ᱚᱱᱠᱟᱱᱟᱜ ᱢᱤᱫᱴᱟᱝ ᱢᱮᱱᱴᱟᱞᱤᱴᱤ ᱟᱵᱚ ᱵᱷᱤᱛᱨᱤ ᱨᱮ ᱠᱨᱤᱭᱮᱴ ᱦᱩᱭᱩᱜ ᱛᱟᱵᱚᱱᱟ᱾ ᱟᱪᱪᱷᱟ, so thank you for inviting me for this program. ᱟᱪᱪᱷᱟ, ᱡᱚᱛᱚ ᱦᱚᱲ ᱜᱮ ᱟᱹᱰᱤ ᱟᱹᱰᱤ ᱥᱟᱨᱦᱟᱣ᱾ ᱢᱟᱱᱚᱛᱟᱱ ᱥᱨᱤᱯᱚᱛᱤ ᱢᱚᱦᱟᱥᱚᱭ ᱥᱮ ᱜᱚᱢᱠᱮ ᱟᱨ ᱡᱚᱛᱚ ᱢᱮᱢᱵᱟᱨ ᱠᱚ ᱱᱚᱣᱟ ᱥᱟᱱᱛᱟᱲ ᱯᱨᱚᱯᱷᱮᱥᱚᱨ ᱮᱥᱳᱥᱤᱭᱮᱥᱚᱱ ᱨᱮ᱾ ᱳᱠᱮ, thanks. ᱢᱟᱱᱚᱛᱟᱱ ᱡᱳᱥᱮᱯᱷ ᱦᱟᱸᱥᱫᱟ ᱟᱜ ᱵᱚᱠᱛᱚᱵᱵᱚ ᱟᱸᱡᱚᱢ ᱠᱟᱛᱮ ᱵᱟ ᱳᱭᱛᱤᱦᱟᱥᱤᱠ ᱛᱚᱛᱛᱷᱚ ᱥᱚᱢᱨᱤᱫᱽᱫᱷᱚ ᱠᱤᱪᱷᱩ ᱠᱟᱛᱷᱟ ᱟᱸᱡᱚᱢ ᱠᱟᱛᱮ ᱢᱮᱢᱮᱱ ᱥᱟᱱᱟᱧ ᱠᱟᱱᱟ, ᱤᱧ ᱦᱚᱸ ᱫᱮ ᱫᱮᱞᱟ ᱵᱷᱟᱞᱟ, ᱡᱩᱢᱤᱫᱟ ᱵᱚ ᱫᱮᱞᱟ, ᱟᱹᱫᱤᱵᱟᱹᱥᱤ ᱵᱤᱨ ᱪᱮᱞᱟ ᱦᱚ᱾ ᱟᱵᱚ ᱫᱚ ᱵᱟᱵᱚ ᱵᱚᱛᱚᱨᱚᱜᱼᱟ, ᱟᱵᱚ ᱫᱚ ᱡᱩᱢᱤᱫ ᱜᱮᱵᱚ ᱛᱟᱦᱮᱱᱟ᱾ ᱟᱨ ᱤᱝᱨᱮᱡᱽ ᱦᱩᱭᱩᱜ, ᱡᱚᱢᱤᱱᱫᱟᱨ ᱦᱩᱭᱩᱜ, ᱡᱟᱦᱟᱸᱭ ᱜᱮ ᱟᱵᱚ ᱪᱮᱛᱟᱱ ᱨᱮᱠᱚ ᱱᱟᱦᱟᱪᱟᱨ ᱟᱠᱟᱫ, ᱱᱟᱦᱟᱪᱟᱨᱮᱫ ᱠᱚ, ᱩᱱᱠᱩ ᱵᱤᱨᱩᱫᱷ ᱛᱮᱵᱚ ᱞᱟᱹᱲᱦᱟᱹᱭ ᱜᱮᱭᱟ ᱵᱚ, ᱞᱟᱹᱲᱦᱟᱹᱭᱟᱵᱚ᱾ ᱟᱹᱰᱤ ᱟᱭᱢᱟ ᱥᱟᱨᱦᱟᱣ ᱡᱳᱥᱮᱯᱷ ᱦᱟᱸᱥᱫᱟ ᱜᱚᱢᱠᱮ, ᱮᱥᱳᱥᱤᱭᱮᱥᱚᱱ ᱯᱟᱦᱴᱟ ᱠᱷᱚᱱᱟᱜ᱾ ᱦᱮᱸ, ᱟᱭᱢᱟ ᱥᱟᱨᱦᱟᱣ, ᱟᱭᱢᱟ ᱥᱟᱨᱦᱟᱣ᱾ ᱦᱮᱸ, ᱟᱭᱢᱟ ᱥᱟᱨᱦᱟᱣ᱾ ᱱᱤᱛᱚᱜ ᱫᱚ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ ᱢᱟᱱᱚᱛᱟᱱ ᱜᱚᱢᱠᱮ, ᱩᱱᱤ ᱴᱷᱮᱱ ᱠᱷᱚᱱᱟᱜ ᱟᱸᱡᱚᱢ ᱟᱵᱚ ᱠᱟᱹᱴᱤᱡ ᱦᱩᱞᱜᱟᱹᱨᱤᱭᱟᱹ ᱛᱮᱦᱮᱧᱟᱜ ᱵᱤᱥᱮᱥ ᱫᱤᱱ ᱨᱮᱱᱟᱜ ᱡᱮ ᱠᱟᱛᱷᱟ, ᱥᱟᱨᱚᱫᱟ ᱯᱨᱚᱥᱟᱫᱽ ᱜᱚᱢᱠᱮ ᱴᱷᱮᱱ ᱠᱷᱚᱱᱟᱜ ᱵᱚᱱ ᱟᱸᱡᱚᱢᱟ᱾ ᱢᱟ ᱛᱚᱵᱮ ᱜᱚᱢᱠᱮ, ᱟᱢᱟᱜ ᱵᱟᱨ ᱜᱩᱨᱩᱛᱛᱚᱯᱩᱨᱱᱚ ᱠᱟᱛᱷᱟ ᱱᱚᱰᱮ ᱞᱟᱹᱭ ᱛᱟᱵᱚᱱ ᱢᱮ, ᱟᱞᱮ ᱞᱮ ᱟᱸᱡᱚᱢᱟ᱾ ᱢᱟᱱᱚᱛᱟᱱ ᱥᱟᱨᱚᱫᱟ ᱯᱨᱚᱥᱟᱫᱽ ᱜᱚᱢᱠᱮ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱟᱸᱡᱚᱢ ᱧᱟᱢᱚᱜ ᱠᱟᱱᱟ? ᱥᱟᱱᱟᱢ ᱠᱚ ᱦᱩᱞ ᱡᱚᱦᱟᱨ᱾ ᱦᱮᱸ, ᱦᱮᱸ, ᱟᱸᱡᱚᱢ ᱧᱟᱢᱚᱜ ᱠᱟᱱᱟ᱾ ᱟᱯᱮ ᱯᱮ ᱟᱸᱡᱚᱢ ᱧᱟᱢ ᱮᱫᱟ ᱛᱚ? ᱦᱮᱞᱳ᱾ ᱦᱮᱸ, ᱦᱮᱸ, ᱟᱸᱡᱚᱢᱚᱜ ᱠᱟᱱᱟ᱾ ᱟᱸᱡᱚᱢ ᱧᱟᱢ ᱫᱟᱯᱮ ᱛᱚ? ᱟᱪᱪᱷᱟ, ᱥᱟᱱᱟᱢ ᱠᱚ ᱦᱩᱞ ᱡᱚᱦᱟᱨ᱾ ᱛᱮᱦᱮᱧ ᱨᱮᱱ ᱡᱟᱦᱟᱸᱭ ᱠᱚ ᱥᱮᱞᱮᱫ ᱟᱠᱟᱱ ᱜᱟᱞᱢᱟᱨᱟᱣ ᱨᱮ, ᱩᱱᱠᱩ ᱠᱚ, ᱡᱟᱦᱟᱸᱭ ᱠᱚ ᱟᱸᱡᱚᱢ ᱞᱮᱠᱟᱛᱮ ᱚᱱᱞᱟᱭᱤᱱ ᱨᱮ ᱢᱮᱱᱟᱜ ᱯᱮᱭᱟ, ᱩᱱᱠᱩ ᱠᱚ, ᱟᱨ ᱡᱚᱛᱚ ᱠᱷᱚᱱ ᱟᱹᱰᱤ ᱟᱹᱰᱤ ᱥᱟᱨᱦᱟᱣ ᱟᱵᱚ ᱱᱚᱣᱟ ᱯᱚᱪᱷᱤᱢ ᱵᱟᱝᱞᱟ ᱥᱟᱱᱛᱟᱞᱤ ᱯᱨᱚᱯᱷᱮᱥᱟᱨ ᱮᱥᱳᱥᱤᱭᱮᱥᱚᱱ ᱨᱮᱱ ᱡᱚᱛᱚ ᱨᱟᱹᱥᱤᱭᱟᱹ ᱠᱚ, ᱟᱨ ᱛᱮᱦᱮᱧ ᱟᱯᱮᱭᱟᱜ ᱱᱚᱣᱟ ᱚᱱᱞᱟᱭᱤᱱ ᱜᱟᱞᱢᱟᱨᱟᱣ ᱟᱠᱷᱲᱟ ᱨᱮ ᱤᱧ ᱯᱮ ᱥᱮᱞᱮᱫ ᱠᱟᱹᱫᱤᱧ ᱛᱮ᱾ ᱤᱧᱟᱹᱜ ᱜᱟᱞᱢᱟᱨᱟᱣ ᱨᱮᱭᱟᱜ ᱫᱚ ᱴᱚᱯᱤᱠᱥ ᱡᱟᱦᱟᱸ ᱠᱟᱱᱟ, ᱚᱱᱟ ᱴᱚᱯᱤᱠᱥ ᱫᱚ ᱟᱵᱚᱨᱮᱱ ᱦᱚᱲ ᱦᱚᱯᱚᱱ ᱠᱚ ᱦᱩᱞ ᱛᱟᱭᱚᱢ ᱥᱮ ᱪᱮᱫ ᱞᱮᱠᱟ ᱠᱟᱛᱮᱫ ᱠᱚ ᱪᱟᱨᱪᱟᱣ ᱮᱱᱟ ᱥᱮ ᱠᱚ ᱵᱤᱰᱨᱟᱹᱣ ᱮᱱᱟ ᱥᱮ ᱢᱟᱭᱜᱨᱮᱴ ᱮᱱᱟ, ᱚᱱᱟ ᱵᱟᱵᱚᱫ ᱛᱮ ᱠᱟᱱᱟ᱾ ᱟᱨᱦᱚᱸ ᱱᱟᱯᱟᱭ ᱠᱚᱜᱼᱟ ᱵᱩᱡᱽᱛᱮ ᱡᱩᱫᱤ ᱦᱩᱞ ᱨᱮᱭᱟᱜ ᱢᱟᱲᱟᱝ ᱛᱮ ᱜᱟᱞᱢᱟᱨᱟᱣ ᱞᱮᱱᱠᱷᱟᱱ ᱤᱧᱟᱹᱜ ᱜᱟᱞᱢᱟᱨᱟᱣ ᱨᱮᱭᱟᱜ ᱟᱨᱚ ᱡᱚᱥ ᱛᱮᱫ ᱥᱮ ᱥᱤᱵᱤᱞ ᱛᱮᱫ ᱟᱨᱚ ᱢᱚᱡᱽ ᱛᱮ ᱵᱩᱡᱷᱟᱹᱣ ᱛᱮ ᱟᱨᱚ ᱥᱩᱵᱤᱫᱷᱟ ᱠᱚᱜ ᱛᱟᱯᱮᱭᱟ᱾ ᱪᱮᱫᱟᱜ ᱵᱟᱝᱢᱟ ᱦᱚᱸᱜᱼᱚᱭ ᱡᱮ ᱠᱚ ᱫᱤᱥᱚᱢ ᱠᱷᱚᱱ ᱟᱨ ᱢᱤᱫᱴᱮᱱ ᱫᱤᱥᱚᱢ ᱥᱮ ᱱᱚᱣᱟ ᱡᱤᱞᱟᱹ ᱠᱷᱚᱱ ᱦᱟᱱᱟ ᱡᱤᱞᱟᱹ ᱠᱚ ᱵᱤᱰᱨᱟᱹᱣ ᱮᱱᱟ ᱥᱮ ᱠᱚ ᱪᱟᱨᱪᱟᱣ ᱠᱟᱱᱟ, ᱱᱚᱜᱼᱚ ᱱᱟ ᱵᱩᱡᱷᱟᱹᱣ ᱛᱮ ᱥᱩᱵᱤᱫᱷᱟ ᱠᱚᱜᱼᱟ᱾ ᱮᱱᱦᱚᱸ ᱥᱟᱱᱛᱟᱞ ᱦᱩᱞ, ᱦᱩᱞ ᱛᱟᱭᱚᱢ ᱥᱮ ᱦᱩᱞ ᱢᱟᱲᱟᱝ ᱦᱚᱸ ᱦᱚᱲ ᱦᱚᱯᱚᱱ ᱠᱚ ᱟᱠᱚᱣᱟᱜ ᱡᱤᱣᱤ ᱞᱟᱡ ᱡᱟᱞᱟ ᱦᱚᱛᱮᱡ ᱛᱮ ᱫᱤᱥᱚᱢ ᱠᱷᱚᱱ ᱫᱤᱥᱚᱢ ᱠᱚ ᱪᱟᱨᱪᱟᱣ ᱠᱟᱱᱟ᱾ ᱢᱮᱱᱠᱷᱟᱱ ᱦᱩᱞ ᱛᱟᱭᱚᱢ ᱨᱮᱱᱟᱜ ᱟᱹᱰᱤ ᱞᱮᱠᱟ ᱠᱟᱛᱮ ᱢᱤᱫᱴᱮᱱ ᱫᱤᱥᱚᱢ ᱠᱷᱚᱱ ᱟᱨ ᱢᱤᱫᱴᱮᱱ ᱫᱤᱥᱚᱢ ᱠᱚ ᱢᱟᱭᱜᱨᱮᱴᱚᱜᱼᱟ, ᱱᱚᱣᱟ ᱨᱮᱱᱟᱜ ᱟᱹᱰᱤ ᱟᱹᱰᱤ ᱚᱡᱽ ᱢᱮᱱᱟᱜᱼᱟ᱾ ᱚᱱᱟ ᱠᱚ ᱚᱡᱽ ᱢᱩᱫᱽ ᱨᱮ ᱟᱵᱚᱨᱮᱱ ᱦᱚᱲ ᱦᱚᱯᱚᱱ ᱠᱚ ᱡᱚᱠᱷᱚᱱ ᱡᱟᱦᱟᱸᱭ ᱠᱚᱠᱚ ᱦᱩᱞ ᱨᱮᱠᱚ ᱥᱮᱞᱮᱫ ᱞᱮᱱᱟ, ᱦᱩᱞ ᱛᱟᱭᱚᱢ ᱨᱮᱱᱟᱜ ᱡᱟᱦᱟᱸ ᱚᱵᱚᱥᱛᱷᱟ, ᱚᱱᱟ ᱞᱮᱠᱟᱛᱮ ᱚᱱᱟ ᱫᱤᱥᱚᱢ ᱠᱷᱚᱱ ᱟᱨ ᱢᱤᱫᱴᱮᱱ ᱫᱤᱥᱚᱢ ᱛᱮ ᱪᱟᱞᱟᱣ ᱦᱩᱭ ᱞᱮᱱ ᱛᱟᱠᱚᱣᱟ᱾ ᱟᱨ ᱱᱚᱣᱟ ᱩᱪᱟᱹᱲ ᱱᱟᱪᱟᱲ ᱦᱚᱛᱮᱡ ᱛᱮ ᱢᱤᱫᱴᱮᱱ ᱫᱤᱥᱚᱢ ᱠᱷᱚᱱ ᱟᱨ ᱢᱤᱫᱴᱮᱱ ᱫᱤᱥᱚᱢ, ᱱᱚᱣᱟ ᱚᱲᱟᱜ ᱠᱷᱚᱱ ᱦᱟᱱᱟ ᱚᱲᱟᱜ ᱨᱮ ᱵᱚᱫᱚᱞ ᱞᱮᱱᱠᱷᱟᱱ ᱪᱮᱫ ᱞᱮᱠᱟ ᱟᱠᱚᱣᱟᱜ ᱨᱟᱭ ᱨᱤᱛ, ᱞᱟᱠᱪᱟᱨ, ᱮᱱᱮᱡ ᱥᱮᱨᱮᱧ ᱥᱟᱱᱟᱢ ᱵᱚᱫᱚᱞᱚᱜᱼᱟ᱾ ᱚᱱᱟ ᱫᱤᱥᱚᱢ ᱨᱮᱭᱟᱜ ᱥᱚᱸᱜᱮ ᱮᱴᱟᱜ ᱫᱤᱥᱚᱢ ᱨᱮᱭᱟᱜ ᱡᱟᱦᱟᱸ ᱞᱟᱠᱪᱟᱨ, ᱚᱱᱟ ᱠᱚ ᱟᱠᱚᱣᱟᱜ ᱥᱮ ᱦᱚᱲ ᱦᱚᱯᱚᱱᱟᱜ ᱞᱟᱠᱪᱟᱨ ᱨᱮ ᱥᱩᱨ ᱥᱩᱨ ᱛᱟᱦᱮᱸ ᱞᱮᱱᱠᱷᱟᱱ ᱮᱯᱮᱢ ᱪᱟᱯᱟᱞᱟ᱾ ᱚᱱᱟ ᱠᱚᱜᱮ ᱢᱤᱫ ᱢᱤᱫ ᱛᱮ ᱤᱧ ᱟᱯᱮ ᱥᱟᱢᱟᱝ ᱨᱤᱧ ᱥᱟᱵ ᱮᱫᱟ᱾ ᱦᱩᱞ ᱡᱚᱠᱷᱚᱱ ᱦᱩᱭ ᱮᱱᱟ, ᱦᱩᱞ ᱛᱮ ᱦᱚᱲ ᱦᱚᱯᱚᱱ ᱠᱚ ᱪᱮᱛᱟᱱ ᱨᱮ ᱱᱚᱝᱠᱟ ᱱᱟᱦᱟᱪᱟᱨ ᱦᱩᱭ ᱞᱮᱱᱟ, ᱡᱟᱦᱟᱸ ᱦᱚᱛᱮᱡ ᱛᱮ ᱚᱱᱟ ᱮᱱᱴᱟᱨ ᱡᱟᱦᱟᱸ ᱦᱩᱞ ᱮᱞᱟᱠᱟ ᱨᱮ, ᱢᱮᱱᱢᱮ ᱫᱟᱢᱤᱱᱤᱠᱳ ᱵᱮᱜᱚᱨ ᱦᱚᱸ ᱱᱚᱛᱮ ᱥᱚᱝᱜᱨᱟᱢᱯᱩᱨ, ᱞᱤᱴᱤᱯᱟᱲᱟ ᱠᱷᱚᱱ ᱮᱦᱚᱵ ᱠᱟᱛᱮ ᱱᱚᱣᱟ ᱵᱤᱨᱵᱷᱩᱢ ᱨᱮᱭᱟᱜ ᱥᱟᱸᱭᱛᱷᱤᱭᱟ, ᱢᱚᱦᱚᱢᱢᱚᱫᱽ ᱵᱟᱡᱟᱨ, ᱟᱹᱰᱤ ᱢᱟᱨᱟᱝ ᱮᱞᱟᱠᱟᱛᱮ, ᱵᱟᱨᱦᱟᱨᱣᱟ, ᱱᱩᱱ ᱢᱟᱨᱟᱝ ᱮᱞᱟᱠᱟᱛᱮ ᱢᱤᱫᱴᱮᱱ ᱦᱩᱞ ᱦᱩᱭ ᱞᱮᱱᱟ᱾ ᱱᱚᱣᱟ ᱦᱩᱞ ᱛᱟᱭᱚᱢ ᱡᱚᱠᱷᱚᱱ ᱥᱤᱫᱩ ᱠᱟᱹᱱᱦᱩ ᱛᱟᱹᱠᱤᱱ ᱠᱚ ᱥᱟᱵ ᱠᱮᱫ ᱠᱤᱱᱟ, ᱠᱚ ᱯᱷᱟᱸᱥᱤ ᱠᱮᱫ ᱠᱤᱱᱟ, ᱟᱹᱰᱤ ᱦᱚᱲ ᱦᱚᱯᱚᱱ ᱠᱚ ᱜᱚᱡ ᱮᱱᱟ, ᱚᱱᱟ ᱛᱟᱭᱚᱢ ᱟᱨᱦᱚᱸ ᱡᱟᱦᱟᱸ ᱚᱵᱚᱥᱛᱷᱟ ᱫᱚ ᱟᱨᱚ ᱢᱟᱨᱟᱛᱛᱚᱠ, ᱡᱟᱦᱟᱸ ᱫᱚ ᱟᱵᱚ ᱱᱚᱣᱟ ᱦᱩᱞ ᱢᱟᱦᱟ ᱨᱮ ᱥᱮ ᱚᱞ ᱵᱮᱞ ᱨᱮ ᱩᱱᱟᱹᱜ ᱵᱟᱝᱵᱚᱱ ᱪᱚᱨᱪᱟᱭᱟ ᱥᱮ ᱵᱟᱝᱵᱚᱱ ᱚᱞ ᱵᱮᱞᱟ᱾ ᱦᱩᱞ ᱛᱟᱭᱚᱢ ᱪᱮᱫ ᱦᱩᱭᱱᱟ? ᱩᱱ ᱥᱚᱢᱚᱭ ᱨᱮᱱ ᱦᱚᱲ ᱦᱚᱯᱚᱱ ᱠᱚᱣᱟᱜ, ᱤᱧ ᱡᱚᱠᱷᱚᱱ 1989 ᱡᱚᱠᱷᱚᱱ ᱤᱧ ᱵᱷᱚᱜᱽᱱᱟᱰᱤᱦᱤ ᱥᱮ ᱚᱱᱟ ᱛᱚᱞᱦᱟᱴ 89, 90, 91, 93 ᱱᱚᱝᱠᱟ ᱠᱟᱛᱮ ᱮᱠᱫᱚᱢ ᱯᱨᱚᱛᱛᱮᱠ ᱵᱚᱪᱷᱚᱨ ᱚᱱᱟ ᱮᱞᱟᱠᱟ ᱨᱮ ᱫᱟᱬᱟ ᱫᱟᱬᱟ ᱛᱮ ᱚᱸᱰᱮᱱᱟᱜ ᱡᱟᱦᱟᱸ ᱠᱚ ᱢᱮᱴᱮᱨᱤᱭᱟᱞᱥ ᱩᱠᱩ ᱢᱮᱱᱟᱜᱼᱟ, ᱚᱠᱟ ᱨᱮᱫᱚ ᱠᱟᱹᱦᱱᱤ ᱛᱟᱞᱟᱛᱮ, ᱚᱠᱟ ᱨᱮᱫᱚ ᱥᱮᱨᱮᱧ ᱛᱟᱞᱟᱛᱮ, ᱚᱠᱟ ᱨᱮᱫᱚ ᱢᱟᱱᱮ ᱜᱤᱫᱽᱨᱟᱹ ᱵᱟᱣᱞᱤᱭᱟᱜ ᱛᱟᱞᱟᱛᱮ ᱟᱵᱚᱣᱟᱜ ᱦᱚᱲ ᱦᱚᱯᱚᱱ ᱨᱮᱱᱟᱜ ᱱᱟᱜᱟᱢ ᱩᱠᱩ ᱛᱟᱦᱮᱸ ᱠᱟᱱᱟ᱾ ᱚᱱᱟ ᱠᱚ ᱥᱮᱸᱫᱽᱨᱟ ᱪᱟᱞᱟᱣ ᱠᱟᱛᱮ ᱤᱧ ᱧᱮᱞ ᱠᱟᱹᱫᱟᱹᱧ, ᱚᱱᱟ ᱮᱞᱟᱠᱟ ᱨᱮ ᱤᱧ ᱡᱚᱠᱷᱚᱱᱤᱧ ᱪᱟᱞᱟᱜᱼᱟ 1989, ᱩᱱ ᱦᱚᱸ ᱚᱱᱟ ᱥᱩᱨ ᱥᱩᱯᱩᱨ ᱨᱮ ᱥᱤᱫᱩ ᱠᱟᱹᱱᱦᱩ ᱧᱩᱛᱩᱢ ᱛᱮᱜᱮ ᱵᱟᱝ ᱠᱚ ᱧᱩᱢᱮᱫ ᱠᱚ ᱛᱟᱦᱮᱸᱫ᱾ ᱱᱩᱱᱟᱹᱜ ᱵᱚᱛᱚᱨ, ᱱᱩᱱᱟᱹᱜ ᱱᱟᱦᱟᱪᱟᱨ ᱦᱩᱭ ᱞᱮᱱᱟ᱾ ᱤᱧ ᱡᱚᱠᱷᱚᱱ 1989 ᱨᱤᱧ ᱪᱟᱞᱟᱜᱼᱟ, ᱩᱱ ᱡᱟᱦᱟᱸ ᱟᱢᱲᱟᱯᱟᱲᱟ ᱟᱛᱳ ᱨᱮ ᱡᱟᱦᱟᱸ ᱠᱮᱱᱟᱨᱟᱢ ᱵᱷᱚᱠᱚᱛᱟᱜ ᱛᱟᱠᱚᱣᱟᱜ ᱡᱟᱦᱟᱸ ᱰᱤᱸᱰᱟᱹ, ᱩᱱᱠᱩ ᱨᱮᱱ ᱵᱚᱝᱥᱚᱫᱷᱚᱨ ᱡᱟᱦᱟᱸ ᱨᱮ ᱱᱤᱛᱚᱝ ᱢᱮᱱᱟᱜ ᱠᱚᱣᱟ, ᱚᱱᱮ ᱚᱱᱟ ᱟᱹᱛᱩ ᱯᱟᱨᱚᱢᱚᱜ ᱥᱚᱢᱚᱭ ᱦᱚᱸ ᱦᱚᱲ ᱦᱚᱯᱚᱱ ᱠᱚ ᱢᱤᱫ ᱛᱮᱠᱚ ᱪᱟᱞᱟᱣ ᱞᱮᱱᱠᱷᱟᱱ ᱚᱱᱟ ᱰᱤᱸᱰᱟᱹ ᱴᱷᱮᱱ ᱠᱷᱚᱱ ᱫᱚ ᱨᱚᱲ ᱠᱚ ᱵᱚᱱᱫᱚᱭᱟ, ᱜᱟᱞᱢᱟᱨᱟᱣ ᱠᱚ ᱵᱚᱱᱫᱚᱭᱟ᱾ ᱟᱠᱚᱣᱟᱜ ᱵᱷᱤᱴᱟᱹ ᱵᱟᱝ ᱯᱟᱨᱚᱢ ᱞᱮᱱᱠᱷᱟᱱ ᱵᱟᱝ ᱠᱚ ᱨᱚᱲ ᱫᱟᱲᱮᱭᱟᱜ ᱠᱟᱱ ᱛᱟᱦᱮᱸᱫ᱾ ᱱᱚᱣᱟ ᱠᱚ ᱥᱮᱸᱫᱽᱨᱟ ᱥᱮᱸᱫᱽᱨᱟ ᱛᱤᱧ ᱵᱟᱲᱟᱭ ᱞᱮᱫᱟ ᱡᱮ ᱱᱩᱱᱟᱹᱜ ᱥᱟᱢᱴᱟᱣ ᱪᱟᱞᱟᱣ ᱞᱮᱱᱟ, ᱡᱟᱦᱟᱸ ᱦᱚᱛᱮᱡ ᱛᱮ ᱦᱚᱲ ᱦᱚᱯᱚᱱ ᱠᱚ ᱵᱚᱛᱚᱨ ᱠᱷᱟᱹᱛᱤᱨ ᱛᱮ ᱩᱱᱠᱩ ᱫᱚ ᱵᱟᱝ ᱠᱚ ᱨᱚᱲ ᱫᱟᱲᱮᱭᱟᱜ ᱠᱟᱱ ᱛᱟᱦᱮᱸᱫ᱾ ᱚᱱᱟ ᱛᱟᱭᱚᱢ ᱚᱸᱰᱮ ᱠᱷᱚᱱ ᱩᱱᱠᱩ ᱠᱚ ᱦᱩᱞ ᱛᱟᱭᱚᱢ ᱢᱤᱫ ᱛᱷᱚᱠ ᱠᱚ ᱪᱟᱞᱟᱣᱱᱟ ᱥᱤᱞᱤᱜᱩᱲᱤ, ᱡᱚᱞᱯᱟᱭᱜᱩᱲᱤ ᱥᱮᱫ ᱞᱮᱠᱟᱛᱮ ᱵᱟᱝᱞᱟᱫᱮᱥ ᱠᱚ ᱯᱟᱨᱚᱢᱮᱱᱟ᱾ ᱟᱨᱚ ᱴᱷᱤᱠ ᱚᱱᱟ ᱥᱤᱞᱤᱜᱩᱲᱤ ᱠᱷᱚᱱ ᱱᱚᱣᱟ ᱫᱷᱟᱨᱮ ᱟᱨᱚ ᱱᱮᱯᱟᱞ ᱠᱚ ᱪᱟᱞᱟᱣᱱᱟ᱾ ᱯᱳᱭᱞᱳ ᱫᱚ ᱡᱷᱟᱯᱟ ᱰᱤᱥᱴᱨᱤᱠᱴ, ᱚᱱᱟ ᱛᱟᱭᱚᱢ ᱫᱚ ᱢᱚᱨᱚᱝ ᱰᱤᱥᱴᱨᱤᱠᱴ᱾ ᱤᱧ ᱱᱮᱯᱟᱞ ᱨᱮ ᱫᱟᱬᱟ ᱫᱟᱬᱟ ᱛᱮ ᱡᱚᱠᱷᱚᱱ ᱪᱮᱫ ᱞᱮᱠᱟ ᱚᱱᱟ ᱢᱟᱭᱜᱨᱮᱴ ᱠᱟᱛᱮᱫ ᱡᱮ ᱪᱮᱫ ᱞᱮᱠᱟ ᱵᱷᱟᱵᱽ ᱠᱟᱛᱮᱫ ᱦᱚᱲ ᱦᱚᱯᱚᱱᱟᱜ ᱞᱟᱠᱪᱟᱨ ᱵᱚᱫᱚᱞᱚᱜᱼᱟ ᱟᱨ ᱵᱟᱝᱠᱷᱟᱱ ᱞᱟᱠᱪᱟᱨ ᱠᱚ ᱜᱚᱜ ᱤᱫᱤᱭᱟ, ᱚᱱᱟ ᱨᱮᱱᱟᱜ ᱦᱚᱸ ᱱᱚᱡᱤᱨᱤᱧ ᱧᱟᱢ ᱟᱠᱟᱫᱟ᱾ ᱱᱮᱯᱟᱞ ᱨᱮᱭᱟᱜ ᱢᱤᱫᱴᱮᱱ ᱟᱛᱳ ᱨᱮ ᱪᱟᱞᱟᱣ ᱠᱟᱛᱮ ᱩᱱᱠᱩ ᱵᱩᱰᱷᱤ ᱦᱚᱲ ᱠᱚ ᱥᱚᱸᱜᱮ ᱜᱟᱞᱢᱟᱨᱟᱣ ᱜᱟᱞᱢᱟᱨᱟᱣ ᱛᱮ, ᱢᱟᱱᱮ ᱡᱚᱠᱷᱚᱱ ᱠᱚ ᱥᱮᱨᱮᱧ ᱮᱫᱟ, ᱢᱟᱱᱮ ᱟᱹᱰᱤ ᱦᱟᱦᱟᱲᱟ᱾ ᱥᱮᱨᱮᱧ ᱠᱮᱫᱟ ᱠᱤᱱ ᱵᱟᱨᱭᱟ ᱵᱩᱰᱷᱤ, ᱥᱮᱨᱮᱧ ᱠᱮᱫᱟ ᱠᱤᱱ, "ᱯᱟᱹᱪᱤᱛ ᱵᱩᱨᱩ ᱪᱮᱛᱟᱱ ᱨᱮᱫᱚ ᱜᱟᱛᱤᱧ ᱛᱤᱧ ᱠᱚ ᱢᱟᱜ ᱠᱮᱫᱮ, ᱡᱤᱨᱤ ᱦᱤᱨᱤ ᱢᱟᱭᱟᱝ ᱡᱚᱨᱚᱭᱮᱱ᱾ ᱫᱮᱥᱮ ᱪᱟᱸᱫᱚ ᱫᱟᱜᱽ ᱢᱮᱥᱮ, ᱫᱮᱥᱮ ᱪᱟᱸᱫᱚ ᱡᱟᱹᱲᱤ ᱢᱮ, ᱜᱟᱛᱤᱧ ᱛᱤᱧᱟᱜ ᱢᱟᱭᱟᱢ ᱫᱚ ᱞᱮ ᱵᱚᱦᱮᱞ ᱢᱮ᱾" ᱤᱧ ᱦᱟᱦᱟᱲᱟᱜ ᱮᱱᱟᱹᱧ, ᱟᱫᱚᱧ ᱢᱮᱱᱫᱟ, ᱚᱸᱰᱮ ᱨᱮᱱ ᱵᱟᱨᱭᱟ ᱵᱩᱰᱷᱤ ᱦᱚᱲ ᱠᱤᱱ ᱥᱮᱨᱮᱧ ᱮᱫᱟ ᱱᱚᱝᱠᱟᱱᱟᱜ ᱢᱤᱫᱴᱮᱱ᱾ ᱩᱱᱨᱮ ᱤᱧ ᱠᱩᱞᱤ ᱠᱤᱱᱟ, "ᱟᱪᱪᱷᱟ ᱜᱚᱜᱚ, ᱟᱵᱮᱱ ᱠᱤ ᱵᱟᱰᱟᱭᱟᱵᱮᱱ ᱱᱚᱣᱟ ᱯᱟᱹᱪᱤᱛ ᱵᱩᱨᱩ ᱪᱮᱛᱟᱱ ᱨᱮ ᱡᱮᱢ ᱞᱟᱹᱭᱫᱟ ᱜᱟᱛᱤᱧ ᱛᱤᱧ ᱠᱚ ᱢᱟᱜ ᱠᱮᱫᱮ, ᱟᱫᱚ ᱯᱟᱹᱪᱤᱛ ᱵᱩᱨᱩ ᱠᱟᱛᱷᱟ ᱠᱚᱫᱚ?" ᱟᱫᱚ ᱢᱮᱱᱫᱟ, "ᱵᱟᱝ ᱵᱮᱴᱟ, ᱱᱚᱝᱠᱟᱱᱟᱜ ᱫᱚ ᱵᱟᱞᱮ ᱵᱟᱲᱟᱭᱟ, ᱥᱮᱨᱮᱧ ᱟᱹᱜᱩᱭᱮᱫᱟᱞᱮ, ᱥᱮᱨᱮᱧ ᱮᱫᱟᱞᱮ, ᱱᱚᱰᱮ ᱚᱠᱟᱨᱮ ᱪᱮᱫ ᱠᱟᱱᱟ ᱩᱱᱟᱹᱜ ᱫᱚ ᱵᱟᱞᱮ ᱵᱟᱲᱟᱭᱟ᱾" ᱢᱮᱱᱠᱷᱟᱱ ᱡᱮᱦᱮᱛᱩ ᱤᱧ ᱫᱚ ᱯᱩᱨᱩᱞᱤᱭᱟᱹ ᱨᱮᱱ ᱦᱚᱲ ᱢᱟ ᱦᱮᱸ ᱜᱮ, ᱤᱧ ᱫᱚ ᱱᱚᱣᱟ ᱥᱩᱨ ᱨᱮᱜᱮ ᱟᱵᱚᱣᱟᱜ ᱯᱟᱹᱪᱤᱛ ᱵᱩᱨᱩ, ᱚᱱᱟ ᱥᱩᱨ ᱨᱮ ᱱᱚᱣᱟ ᱥᱮᱨᱮᱧ, ᱱᱚᱣᱟ ᱠᱚᱨᱮ ᱦᱚᱸᱠᱚ ᱥᱮᱨᱮᱧᱟ, ᱱᱮᱯᱟᱞ ᱨᱮᱦᱚᱸ ᱠᱚ ᱥᱮᱨᱮᱧᱟ ᱱᱩᱠᱩ ᱦᱚᱲ᱾ ᱚᱱᱟᱛᱮ ᱱᱚᱣᱟ ᱫᱚ ᱥᱟᱹᱵᱩᱫᱚᱜᱼᱟ ᱡᱮ ᱩᱱᱠᱩ ᱨᱮᱱ ᱡᱟᱦᱟᱸᱭ ᱵᱤᱨᱟᱹᱫᱟᱹᱞᱤ ᱠᱚ, ᱢᱟᱲᱟᱝ ᱠᱚ ᱡᱟᱦᱟᱸᱭ ᱠᱚᱠᱚ ᱛᱟᱦᱮᱸ ᱠᱟᱱ, ᱩᱱᱠᱩ ᱠᱚ ᱚᱱᱮ ᱚᱱᱟ ᱯᱟᱹᱪᱤᱛ ᱵᱩᱨᱩ ᱥᱩᱨ ᱥᱩᱯᱩᱨ ᱨᱮᱫᱚ ᱠᱚ ᱛᱟᱦᱮᱸ ᱞᱮᱱᱟ᱾ ᱛᱚ ᱱᱟᱜᱟᱢ ᱯᱤᱪᱷᱟᱹ ᱨᱮᱭᱟᱜ ᱢᱤᱫᱴᱮᱱ ᱦᱚᱨᱟ ᱠᱟᱱᱟ ᱥᱮᱨᱮᱧ᱾ ᱟᱨ ᱚᱱᱟ ᱥᱮᱨᱮᱧ ᱨᱮ ᱟᱠᱚᱨᱮᱱ ᱦᱟᱯᱲᱟᱢ ᱠᱚᱣᱟᱜ ᱠᱟᱛᱷᱟ ᱦᱚᱸ ᱥᱟᱵ ᱧᱟᱢᱚᱜᱼᱟ ᱟᱫᱚᱢ ᱟᱫᱚᱢ ᱥᱮᱨᱮᱧ ᱨᱮ᱾ ᱥᱮᱨᱮᱧ ᱨᱮ ᱟᱠᱚᱣᱟᱜ ᱞᱟᱠᱪᱟᱨ ᱠᱟᱛᱷᱟ ᱧᱟᱢᱚᱜᱼᱟ, ᱩᱱᱠᱩ ᱥᱮᱨᱮᱧ ᱨᱮ ᱟᱠᱚᱣᱟᱜ ᱫᱷᱚᱨᱚᱢ ᱨᱮᱱᱟᱜ ᱠᱟᱛᱷᱟ ᱧᱟᱢᱚᱜᱼᱟ᱾ ᱱᱚᱝᱠᱟ ᱜᱮ ᱯᱟᱹᱪᱤᱛ ᱵᱩᱨᱩ ᱪᱮᱛᱟᱱ ᱨᱮ ᱜᱟᱛᱤᱧ ᱛᱤᱧ ᱠᱚ ᱢᱟᱜ ᱠᱮᱫᱮ ᱱᱚᱣᱟ ᱥᱮᱨᱮᱧ ᱛᱮ, ᱱᱚᱣᱟ ᱛᱮ ᱵᱩᱡᱷᱟᱹᱜ ᱠᱟᱱᱟ ᱡᱮ ᱱᱩᱠᱩ ᱦᱚᱲ ᱢᱤᱫ ᱡᱚᱦᱚᱜ ᱯᱩᱨᱩᱞᱤᱭᱟᱹ ᱮᱞᱟᱠᱟ ᱨᱮ ᱩᱱᱨᱮᱱ ᱵᱤᱨᱟᱹᱫᱟᱹᱞᱤ ᱠᱚᱠᱚ ᱛᱟᱦᱮᱸ ᱠᱟᱱᱟ᱾ ᱱᱚᱝᱠᱟ ᱜᱮ ᱦᱩᱞ ᱛᱟᱭᱚᱢ ᱡᱚᱠᱷᱚᱱ ᱩᱱᱠᱩ ᱠᱚᱣᱟᱜ ᱨᱚᱲ ᱨᱮ, ᱮᱱᱮᱡ ᱥᱮᱨᱮᱧ ᱨᱮ ᱡᱚᱠᱷᱚᱱ ᱧᱮᱞᱤᱧ ᱡᱮ ᱱᱩᱠᱩ ᱡᱟᱦᱟᱸᱭ ᱫᱩᱢᱠᱟᱹ ᱥᱮ, ᱢᱟᱱᱮ ᱵᱟᱝᱞᱟ ᱫᱤᱥᱚᱢ ᱥᱮ ᱱᱮᱯᱟᱞ ᱨᱮ ᱰᱷᱮᱨ ᱦᱚᱲ ᱜᱮ ᱨᱮᱱᱟᱜ ᱨᱚᱲ, ᱢᱟᱱᱮ ᱨᱚᱲ ᱛᱟᱢ, ᱨᱟᱦᱟ ᱛᱟᱢ, ᱨᱩ ᱨᱮᱱᱟᱜ ᱛᱟᱲ ᱛᱟᱢ, ᱡᱷᱚᱛᱚ ᱜᱮ ᱴᱷᱤᱠ ᱫᱩᱢᱠᱟᱹ ᱵᱟᱝᱠᱷᱟᱱ ᱥᱤᱠᱟᱹᱨ ᱫᱤᱥᱚᱢ ᱨᱮᱱᱟᱜ ᱯᱟᱦᱴᱟ ᱞᱮᱠᱟ ᱨᱩ ᱠᱟᱱ ᱛᱟᱠᱚᱣᱟ᱾ ᱤᱧ ᱱᱤᱛ ᱡᱟᱦᱟᱸ ᱨᱮ ᱢᱤᱱᱟᱹᱧᱟ, ᱱᱚᱣᱟ ᱡᱷᱟᱲᱜᱨᱟᱢ ᱡᱮᱞᱟ ᱥᱮ ᱱᱤᱛᱚᱝ ᱡᱷᱤᱞᱤᱢᱤᱞᱤ ᱮᱞᱟᱠᱟ, ᱱᱚᱣᱟ ᱠᱚ, ᱱᱚᱣᱟ ᱫᱚᱠᱠᱷᱤᱱ ᱵᱚᱝᱜᱚ ᱨᱮᱱᱟᱜ ᱱᱚᱣᱟ ᱯᱟᱦᱴᱟ ᱨᱮ ᱢᱤᱱᱟᱹᱧᱟ, ᱱᱚᱛᱮᱱᱟᱜ ᱮᱱᱮᱡ ᱥᱮᱨᱮᱧ ᱨᱩ ᱨᱮᱱᱟᱜ ᱛᱟᱲ ᱫᱚ ᱱᱚᱝᱠᱟ ᱫᱚ ᱵᱟᱝ ᱠᱟᱱᱟ᱾ ᱢᱮᱱᱠᱷᱟᱱ ᱵᱟᱝᱞᱟ ᱫᱤᱥᱚᱢ ᱨᱮᱱᱟᱜ ᱨᱩ ᱛᱟᱲ ᱥᱟᱶ ᱟᱨ ᱫᱩᱢᱠᱟᱹ ᱨᱮᱭᱟᱜ ᱥᱮ ᱟᱵᱚ ᱱᱚᱣᱟ ᱥᱟᱛ ᱫᱤᱥᱚᱢ ᱥᱮ ᱥᱤᱠᱟᱹᱨ ᱫᱤᱥᱚᱢ ᱨᱮᱱᱟᱜ ᱨᱩ ᱛᱟᱲ ᱫᱚ ᱢᱤᱫ ᱜᱮᱭᱟ᱾ ᱱᱩᱠᱩ ᱦᱚᱲ ᱡᱮ ᱱᱚᱣᱟ ᱫᱤᱥᱚᱢ ᱥᱮᱫ ᱠᱷᱚᱱ ᱠᱚ ᱪᱟᱞᱟᱣ ᱠᱟᱱᱟ, ᱵᱟᱝᱞᱟ ᱫᱤᱥᱚᱢ ᱠᱚ ᱯᱟᱨᱚᱢ ᱟᱠᱟᱱᱟ, ᱱᱩᱠᱩ ᱟᱵᱚᱨᱮᱱ ᱵᱟᱝᱞᱟ ᱫᱤᱥᱚᱢ ᱨᱮᱱ, ᱱᱮᱯᱟᱞ ᱨᱮᱱ, ᱱᱚᱣᱟ ᱫᱚ ᱵᱩᱡᱩᱜᱚᱜᱼᱟ᱾ ᱟᱫᱚ ᱱᱩᱠᱩ ᱫᱚ ᱪᱤᱠᱟᱹ ᱛᱮᱠᱚ ᱪᱟᱞᱟᱣ ᱮᱱᱟ? ᱪᱮᱫ ᱠᱷᱟᱹᱛᱤᱨ ᱛᱮᱠᱚ ᱪᱟᱞᱟᱣ ᱟᱠᱟᱱᱟ? ᱡᱟᱦᱟᱸᱭ ᱵᱟᱝᱞᱟᱫᱮᱥ ᱟᱨ ᱱᱮᱯᱟᱞ ᱨᱮᱱ ᱡᱟᱦᱟᱸᱭ ᱠᱚᱠᱚ ᱪᱟᱞᱟᱣ ᱟᱠᱟᱱᱟ, ᱱᱩᱠᱩ ᱫᱚ ᱰᱷᱮᱨ ᱠᱟᱭ ᱛᱮᱜᱮ ᱦᱩᱞ ᱛᱟᱭᱚᱢ ᱠᱚ ᱪᱟᱞᱟᱣ ᱟᱠᱟᱱᱟ᱾ ᱦᱩᱞ ᱛᱮ ᱱᱚᱝᱠᱟ ᱥᱟᱱᱛᱷᱟᱣ, ᱱᱚᱝᱠᱟᱱ ᱱᱟᱦᱟᱪᱟᱨ ᱪᱟᱞᱟᱣ ᱟᱠᱟᱱᱟ, ᱡᱟᱦᱟᱸ ᱦᱚᱛᱮᱡ ᱛᱮ ᱱᱩᱠᱩ ᱦᱚᱲ ᱦᱚᱯᱚᱱ ᱠᱚ ᱚᱠᱟ ᱚᱠᱟ ᱥᱮᱫ ᱛᱮᱠᱚ ᱪᱟᱞᱟᱣ ᱠᱟᱱᱟ, ᱚᱱᱟ ᱯᱟᱦᱴᱟ ᱥᱮᱫ ᱠᱚ ᱩᱱᱠᱩᱣᱟᱜ ᱡᱟᱦᱟᱸ ᱞᱟᱠᱪᱟᱨ ᱛᱟᱢ, ᱨᱚᱲ ᱛᱟᱢ, ᱟᱹᱨᱤᱪᱟᱹᱞᱤ ᱛᱟᱢ, ᱚᱱᱟ ᱫᱚ ᱡᱮᱢᱚᱱ ᱡᱟᱦᱟᱱᱟᱜ ᱵᱩᱡᱩᱨᱚᱜ ᱞᱮᱠᱟ, ᱪᱟᱣᱞᱮ ᱵᱩᱡᱩᱨᱚᱜ ᱞᱮᱠᱟ, ᱴᱷᱤᱠ ᱚᱱᱠᱟ ᱪᱟᱞᱟᱜᱼᱟ᱾ ᱟᱠᱚᱣᱟᱜ ᱞᱟᱠᱪᱟᱨ ᱦᱚᱸ, ᱩᱱᱠᱩᱣᱟᱜ ᱮᱱᱮᱡ ᱥᱮᱨᱮᱧ ᱨᱩ ᱛᱟᱲ ᱦᱚᱸ ᱴᱷᱤᱠ ᱚᱱᱠᱟ ᱚᱱᱠᱟ ᱛᱮᱜᱮ ᱯᱤᱪᱷᱟᱹ ᱧᱟᱢᱚᱜᱼᱟ᱾ ᱧᱮᱞᱟᱢ ᱱᱚᱨᱛᱷ ᱵᱮᱝᱜᱚᱞ ᱨᱮᱱᱟᱜ ᱨᱩ ᱨᱟᱦᱟ, ᱧᱮᱞᱟᱢ ᱫᱩᱢᱠᱟᱹ ᱨᱮᱭᱟᱜ ᱨᱩ ᱨᱟᱦᱟ ᱥᱚᱸᱜᱮ ᱡᱩᱨᱤᱜ ᱠᱟᱱᱟ, ᱢᱮᱱᱠᱷᱟᱱ ᱫᱟᱹᱠᱷᱤᱱ ᱨᱮᱭᱟᱜ ᱩᱲᱤᱥᱥᱟ ᱥᱮ ᱡᱷᱟᱲᱠᱷᱚᱸᱰ ᱨᱮᱱᱟᱜ ᱫᱟᱹᱠᱷᱤᱱ ᱯᱟᱦᱴᱟ ᱥᱮ ᱫᱚᱠᱠᱷᱤᱱ ᱵᱚᱝᱜᱚ ᱨᱮᱭᱟᱜ ᱢᱮᱫᱽᱱᱤᱯᱩᱨ, ᱢᱮᱱᱢᱮ ᱵᱟᱸᱠᱩᱲᱟ ᱨᱮᱭᱟᱜ ᱫᱚᱠᱠᱷᱤᱱ ᱯᱟᱦᱴᱟ ᱥᱮ ᱡᱷᱟᱲᱜᱨᱟᱢ ᱨᱮᱭᱟᱜ, ᱱᱚᱣᱟ ᱠᱚ ᱥᱚᱸᱜᱮ ᱫᱚ ᱢᱤᱞ ᱵᱟᱝ ᱧᱟᱢᱚᱜᱼᱟ᱾ ᱛᱟᱦᱞᱮ ᱱᱚᱣᱟᱛᱮ ᱟᱥᱚᱠᱟᱭᱛᱮ ᱱᱩᱠᱩ ᱦᱚᱲ ᱠᱚ ᱵᱩᱡᱩᱜᱚᱜᱼᱟ, ᱩᱱᱠᱩ ᱫᱚ ᱩᱲᱤᱥᱥᱟ ᱥᱮ ᱚᱱᱟ ᱵᱷᱚᱸᱡᱽ ᱫᱤᱥᱚᱢ ᱥᱮ ᱡᱟᱢᱥᱮᱫᱽᱯᱩᱨ ᱱᱚᱣᱟ ᱮᱞᱟᱠᱟ ᱠᱚᱨᱮᱱ ᱫᱚᱠᱚ ᱵᱟᱝ ᱠᱟᱱᱟ᱾ ᱩᱱᱠᱩ ᱫᱚ ᱰᱷᱮᱨ ᱠᱟᱭ ᱛᱮᱜᱮ ᱫᱩᱢᱠᱟᱹ ᱟᱨ ᱵᱟᱝᱠᱷᱟᱱ ᱫᱚ ᱱᱚᱣᱟ ᱥᱟᱛ ᱫᱤᱥᱚᱢ, ᱥᱤᱠᱟᱹᱨ ᱫᱤᱥᱚᱢ ᱥᱮᱫ ᱠᱷᱚᱱ ᱠᱚ ᱪᱟᱞᱟᱣ ᱠᱟᱱᱟ᱾ ᱱᱩᱠᱩ ᱠᱚᱣᱟᱜ ᱟᱨᱚ ᱢᱤᱫᱴᱮᱱ ᱡᱟᱦᱟᱸ ᱱᱩᱠᱩᱣᱟᱜ ᱨᱚᱲ ᱨᱮᱦᱚᱸ ᱡᱟᱦᱟᱸ ᱧᱮᱞᱚᱜᱼᱟ, ᱩᱱᱠᱩᱣᱟᱜ ᱨᱚᱲ ᱨᱮᱦᱚᱸ ᱴᱷᱤᱠ ᱤᱱᱟᱹ ᱢᱤᱫ ᱫᱷᱟᱨᱟ᱾ ᱯᱤᱪᱷᱟᱹ ᱯᱤᱪᱷᱟᱹ ᱛᱮ ᱱᱚᱣᱟ ᱦᱚᱸ ᱧᱟᱢ ᱟᱠᱟᱱᱟ ᱡᱮ ᱩᱱᱠᱩ ᱨᱮᱱ ᱦᱟᱯᱲᱟᱢ ᱠᱚ ᱫᱚ ᱱᱚᱣᱟ, ᱢᱟᱱᱮ, ᱫᱩᱢᱠᱟᱹ ᱥᱮ ᱱᱚᱣᱟ ᱥᱩᱨ ᱥᱩᱨ ᱥᱟᱦᱮᱵᱽᱜᱚᱸᱡᱽ ᱱᱚᱣᱟ ᱮᱞᱟᱠᱟ ᱨᱮᱱ ᱟᱠᱚᱨᱮᱱ ᱯᱮᱲᱟ ᱯᱩᱨᱵᱷᱟᱹ ᱠᱚᱦᱚᱸ ᱢᱮᱱᱟᱜ ᱠᱚᱣᱟ, ᱵᱷᱟᱹᱭᱟᱹᱫᱤ ᱠᱚᱦᱚᱸ ᱢᱮᱱᱟᱜ ᱠᱚᱣᱟ᱾ ᱱᱚᱣᱟ ᱫᱚ ᱱᱮᱯᱟᱞ ᱨᱮᱦᱚᱸᱧ ᱵᱟᱲᱟᱭ ᱟᱠᱟᱫᱟ ᱡᱮ ᱩᱱᱠᱩ ᱠᱚ ᱱᱤᱛᱚᱝ ᱦᱚᱸ ᱩᱱᱠᱩ ᱠᱚ ᱞᱟᱹᱭᱟ ᱱᱚᱰᱮ ᱫᱚ ᱫᱤᱥᱚᱢ ᱛᱟᱦᱮᱸ ᱠᱟᱱ ᱛᱟᱠᱚᱣᱟ᱾ ᱱᱩᱠᱩ ᱫᱚ ᱰᱷᱮᱨ ᱠᱟᱭ ᱛᱮᱜᱮ ᱦᱩᱞ ᱛᱟᱭᱚᱢ ᱠᱚ ᱪᱟᱞᱟᱣ ᱟᱠᱟᱱᱟ᱾ ᱢᱮᱱᱠᱷᱟᱱ ᱦᱩᱞ ᱵᱮᱜᱚᱨ ᱦᱚᱸ, ᱦᱩᱞ ᱢᱟᱲᱟᱝ ᱦᱚᱸ ᱟᱵᱚᱨᱮᱱ ᱦᱚᱲ ᱦᱚᱯᱚᱱ ᱠᱚ ᱟᱠᱚᱣᱟᱜ ᱞᱟᱡ ᱡᱟᱞᱟᱛᱮ ᱟᱠᱚ ᱠᱚ ᱱᱟᱢᱟᱞ ᱠᱟᱪᱷᱟᱲ ᱠᱚ ᱪᱟᱞᱟᱣ ᱟᱠᱟᱱᱟ᱾ ᱱᱚᱜᱼᱚᱭ ᱡᱮ ᱱᱟᱢᱟᱞ ᱠᱟᱪᱷᱟᱲ ᱵᱚᱱ ᱞᱟᱹᱭᱟ, ᱠᱟᱪᱷᱟᱲ ᱢᱮᱱᱛᱮ ᱫᱚ ᱟᱥᱟᱢ᱾ ᱟᱥᱟᱢ ᱦᱚᱸ ᱢᱟᱱᱮ ᱴᱤ ᱜᱟᱨᱰᱮᱱ ᱨᱮ ᱡᱟᱦᱟᱸ ᱛᱤᱱᱟᱹᱜ ᱠᱚ ᱵᱨᱤᱴᱤᱥ ᱠᱚᱠᱚ ᱤᱫᱤ ᱞᱮᱫ ᱠᱚᱣᱟ, ᱚᱠᱟ ᱥᱮᱫ ᱛᱮᱠᱚ ᱤᱫᱤ ᱞᱮᱫ ᱠᱚᱣᱟ, ᱪᱮᱫ ᱞᱮᱠᱟ ᱠᱟᱛᱮ ᱠᱚ ᱪᱟᱞᱟᱣ ᱮᱫᱟ, ᱚᱱᱟ ᱦᱚᱸ ᱩᱱᱠᱩᱣᱟᱜ ᱥᱮᱨᱮᱧ ᱨᱮ ᱥᱟᱵᱚᱜᱼᱟ᱾ ᱵᱟᱝᱞᱟ ᱥᱮᱨᱮᱧ ᱨᱮᱦᱚᱸ ᱢᱮᱱᱟᱜᱼᱟ᱾ ᱱᱚᱣᱟ ᱛᱮᱦᱚᱸ ᱟᱵᱚᱨᱮᱱ ᱦᱚᱲ ᱦᱚᱯᱚᱱ ᱠᱚ ᱟᱠᱚᱣᱟᱜ ᱞᱟᱡ ᱡᱟᱞᱟᱛᱮ ᱟᱨ ᱵᱟᱝᱠᱷᱟᱱ ᱦᱟᱸᱰᱮ ᱯᱞᱮᱱᱴᱮᱥᱚᱱ ᱞᱟᱹᱜᱤᱫ ᱛᱮ, ᱱᱚᱰᱮ ᱪᱟ ᱯᱞᱮᱱᱴᱮᱥᱚᱱ ᱞᱟᱹᱜᱤᱫ ᱛᱮ ᱦᱚᱲ ᱦᱚᱯᱚᱱ ᱱᱚᱣᱟ ᱥᱚᱥᱛᱟ ᱞᱮᱵᱟᱨ ᱠᱚ ᱧᱟᱢ ᱠᱟᱛᱮ ᱱᱚᱰᱮ ᱠᱚ ᱠᱷᱚᱱ ᱠᱚ ᱤᱫᱤ ᱞᱮᱫ ᱠᱚᱣᱟ᱾ ᱱᱚᱝᱠᱟ ᱪᱮᱫ ᱡᱚᱠᱷᱚᱱ ᱨᱟᱸᱪᱤ ᱨᱮᱱ ᱢᱩᱱᱰᱟᱹ ᱠᱚ, ᱳᱨᱟᱝ ᱠᱚ, ᱩᱱᱠᱩ ᱵᱮᱥᱤᱨ ᱵᱷᱟᱜᱽ ᱜᱮ ᱥᱩᱱᱫᱚᱨᱵᱚᱱ ᱮᱞᱟᱠᱟ ᱨᱮ, ᱚᱱᱟ ᱥᱩᱱᱫᱚᱨᱵᱚᱱ ᱨᱮᱱᱟᱜ ᱵᱤᱨ ᱯᱷᱟᱨᱪᱟ ᱯᱷᱟᱨᱪᱤ ᱞᱟᱹᱜᱤᱫ ᱛᱮᱠᱚ ᱤᱫᱤ ᱟᱠᱟᱫ ᱠᱚᱣᱟ᱾ ᱱᱤᱛᱚᱜ ᱦᱚᱸ ᱫᱚᱠᱠᱷᱤᱱ 24 ᱯᱚᱨᱜᱚᱱᱟ, ᱩᱛᱛᱚᱨ 24 ᱯᱚᱨᱜᱚᱱᱟ ᱥᱮ ᱥᱩᱱᱫᱚᱨᱵᱚᱱ ᱨᱮᱱᱟᱜ ᱮᱞᱟᱠᱟ ᱨᱮ ᱵᱮᱥᱤᱨ ᱵᱷᱟᱜᱽ ᱩᱱᱠᱩ ᱟᱵᱚᱨᱮᱱ ᱢᱩᱱᱰᱟᱹ ᱵᱚᱭᱦᱟ ᱠᱚ, ᱳᱨᱟᱝ ᱵᱚᱭᱦᱟ ᱠᱚ, ᱱᱩᱠᱩ ᱠᱚ ᱚᱱᱟ ᱡᱟᱭᱜᱟ ᱨᱮ ᱢᱮᱱᱟᱜ ᱠᱚᱣᱟ᱾ ᱱᱚᱝᱠᱟ ᱠᱟᱛᱮᱫ ᱠᱚ ᱩᱪᱟᱹᱲᱚᱜ ᱠᱟᱱᱟ᱾ ᱟᱨᱦᱚᱸ ᱢᱤᱫ ᱞᱮᱠᱟ ᱠᱟᱛᱮᱫ ᱠᱚ ᱱᱩᱠᱩ ᱟᱵᱚᱨᱮᱱ ᱦᱚᱲ ᱦᱚᱯᱚᱱ ᱠᱚ ᱩᱪᱟᱹᱲ, ᱢᱟᱱᱮ ᱠᱚ ᱪᱟᱨᱪᱟᱣ ᱠᱟᱱᱟ ᱥᱮᱠᱚ ᱵᱤᱫᱽᱫᱨᱳᱦᱚ ᱠᱟᱱᱟ᱾ ᱱᱩᱠᱩ ᱫᱚ ᱚᱠᱟ ᱨᱮᱫᱚ ᱠᱚ, ᱢᱟᱱᱮ, ᱥᱚᱨᱠᱟᱨ ᱠᱷᱚᱱ ᱢᱟᱨᱟᱝ ᱰᱮᱢ ᱠᱚ ᱛᱮᱭᱟᱨ ᱮᱫᱟ᱾ ᱱᱚᱜᱼᱚᱭ DVC ᱛᱚᱞ ᱠᱷᱟᱹᱛᱤᱨ ᱛᱮ ᱟᱹᱰᱤ ᱟᱹᱛᱩ ᱟᱹᱛᱩ ᱰᱩᱵᱩᱡ ᱟᱠᱟᱱᱟ᱾ ᱠᱚᱝᱥᱟᱵᱚᱛᱤ ᱛᱚᱞ ᱛᱮ ᱟᱹᱰᱤ ᱟᱹᱛᱩ ᱰᱩᱵᱩᱡ ᱟᱠᱟᱱᱟ᱾ ᱟᱨᱦᱚᱸ ᱱᱚᱛᱮ ᱥᱟᱵᱚᱱᱟᱠᱟ ᱜᱟᱰᱟ ᱛᱚᱞ, ᱠᱚᱭᱮᱞᱠᱟᱨᱤ ᱠᱚᱞ, ᱱᱚᱣᱟ ᱠᱚ ᱛᱚᱞ ᱛᱮ ᱟᱹᱰᱤ ᱜᱟᱱ ᱦᱚᱲ ᱦᱚᱯᱚᱱ, ᱢᱟᱱᱮ, ᱟᱠᱚᱣᱟᱜ ᱫᱤᱥᱚᱢ ᱵᱟᱹᱜᱤ ᱠᱟᱛᱮᱫ ᱟᱨᱚ ᱮᱴᱟᱜ ᱫᱤᱥᱚᱢ ᱠᱚ ᱪᱟᱞᱟᱣ ᱟᱠᱟᱱᱟ᱾ ᱟᱫᱚ ᱱᱚᱝᱠᱟ ᱠᱟᱛᱮᱫ ᱩᱪᱟᱹᱲᱚᱜ ᱦᱚᱛᱮᱡ ᱛᱮ ᱱᱩᱠᱩ ᱠᱚᱣᱟᱜ ᱵᱷᱤᱛᱨᱤ ᱨᱮ ᱞᱟᱠᱪᱟᱨ, ᱨᱚᱲ, ᱟᱠᱚᱣᱟᱜ ᱟᱹᱨᱤᱪᱟᱹᱞᱤ, ᱟᱠᱚᱣᱟᱜ ᱩᱯᱨᱩᱢ ᱦᱚᱸ ᱵᱚᱫᱚᱞ ᱟᱠᱟᱱᱟ᱾ ᱟᱹᱰᱤ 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 ᱡᱟᱭᱜᱟ ᱨᱮᱫᱚ ᱱᱩᱠᱩ ᱦᱚᱲ ᱦᱚᱯᱚᱱ ᱠᱚᱫᱚ ᱮᱴᱟᱜ ᱧᱩᱛᱩᱢ ᱛᱮᱦᱚᱸ ᱠᱚ ᱵᱤᱠᱟᱹᱣ ᱠᱟᱱᱟ᱾ ᱵᱟᱝᱞᱟ ᱫᱤᱥᱚᱢ ᱨᱮᱱ ᱯᱟᱹᱦᱤᱞ ᱯᱟᱹᱦᱤᱞ ᱛᱮ ᱡᱟᱦᱟᱸᱭ ᱠᱚ ᱪᱟᱞᱟᱣ ᱠᱟᱱᱟ, ᱩᱱᱠᱩ ᱫᱚᱠᱚ ᱢᱩᱥᱞᱤᱢ ᱟᱠᱟᱱᱟ᱾ ᱟᱹᱰᱤ ᱜᱟᱱ ᱢᱳᱣᱞᱚᱵᱤ ᱦᱚᱸ ᱟᱫᱚᱢ ᱟᱫᱚᱢ ᱠᱚ ᱩᱱᱠᱩ ᱢᱩᱨᱢᱩ ᱴᱟᱭᱴᱮᱞ ᱨᱮᱱ ᱦᱚᱸ ᱢᱳᱣᱞᱚᱵᱤ ᱠᱚ ᱛᱟᱦᱮᱸ ᱞᱮᱱᱟ᱾ ᱛᱟᱦᱞᱮ ᱱᱚᱜᱼᱚᱭ ᱡᱮ ᱡᱟᱦᱟᱸᱭ ᱠᱚᱠᱚ ᱢᱟᱭᱜᱨᱮᱴᱚᱜ ᱠᱟᱱᱟ ᱢᱤᱫ ᱫᱤᱥᱚᱢ ᱠᱷᱚᱱ ᱮᱴᱟᱜ, ᱡᱟᱦᱟᱱ ᱵᱟᱝ ᱡᱟᱦᱟᱸ ᱠᱷᱟᱹᱛᱤᱨ ᱛᱮ, ᱪᱟᱦᱮ ᱞᱟᱹᱲᱦᱟᱹᱭ ᱠᱟᱛᱮᱫ ᱜᱮ ᱦᱳᱠ, ᱪᱟᱦᱮ ᱜᱟᱰᱟ ᱛᱚᱞ ᱠᱟᱛᱮᱫ ᱜᱮ ᱦᱳᱠ, ᱵᱟᱝᱠᱷᱟᱱ ᱡᱟᱦᱟᱸ ᱴᱷᱮᱱ ᱢᱟᱨᱟᱝ ᱠᱟᱨᱠᱷᱟᱱᱟ ᱵᱮᱱᱟᱣ ᱠᱟᱛᱮᱫ ᱜᱮ ᱦᱳᱠ, ᱟᱨ ᱵᱟᱝᱠᱷᱟᱱ ᱞᱟᱡ ᱡᱟᱞᱟ ᱛᱮᱜᱮ ᱦᱳᱠ, ᱱᱩᱠᱩ ᱢᱤᱫ ᱫᱤᱥᱚᱢ ᱠᱷᱚᱱ ᱟᱨ ᱢᱤᱫ ᱫᱤᱥᱚᱢ ᱩᱪᱟᱹᱲ ᱱᱟᱪᱟᱨ ᱞᱮᱱᱠᱷᱟᱱ ᱟᱵᱚᱣᱟᱜ ᱞᱟᱠᱪᱟᱨ ᱨᱮ ᱮᱯᱷᱮᱠᱴ ᱯᱟᱲᱟᱜᱼᱟ᱾ ᱚᱠᱟ ᱠᱚᱫᱚ ᱵᱷᱟᱹᱜᱤ, ᱚᱠᱟ ᱠᱚᱫᱚ ᱵᱟᱹᱲᱤᱡ᱾ ᱰᱷᱮᱨ ᱠᱟᱭ ᱛᱮᱜᱮ ᱧᱮᱞᱚᱜᱼᱟ ᱡᱮ ᱟᱵᱚᱣᱟᱜ ᱡᱟᱦᱟᱸ ᱞᱟᱠᱪᱟᱨ ᱨᱮ, ᱨᱚᱲ ᱨᱮ, ᱟᱠᱚᱣᱟᱜ ᱩᱯᱨᱩᱢ ᱨᱮ ᱥᱟᱱᱟᱢ ᱠᱚ ᱟᱫ ᱮᱫᱟ᱾ ᱱᱚᱝᱠᱟᱛᱮ ᱦᱚᱲ ᱦᱚᱯᱚᱱ ᱠᱚᱣᱟᱜ ᱡᱟᱦᱟᱸ ᱱᱚᱰᱮ ᱧᱮᱞᱚᱜᱼᱟ ᱱᱚᱣᱟ ᱫᱚ ᱟᱨᱚ ᱟᱹᱰᱤ ᱟᱹᱰᱤ ᱥᱟᱯᱷᱟ ᱛᱮ ᱵᱩᱡᱩᱜᱚᱜᱼᱟ᱾ ᱢᱤᱫᱴᱮᱱ ᱫᱤᱥᱚᱢ ᱮᱞᱟᱠᱟ ᱨᱮᱭᱟᱜ ᱥᱮᱱᱥᱟᱥ ᱨᱮ ᱡᱟᱦᱟᱸ ᱠᱚ ᱛᱟᱦᱮᱸ ᱠᱟᱱᱟ, ᱧᱮᱞᱚᱜᱼᱟ ᱮᱴᱟᱜ ᱮᱴᱟᱜ ᱥᱮᱱᱥᱟᱥ ᱨᱤᱯᱳᱨᱴ ᱨᱮ, ᱮᱴᱟᱜ ᱥᱮᱨᱢᱟ ᱨᱮᱱᱟᱜ ᱨᱤᱯᱳᱨᱴ ᱨᱮ ᱡᱟᱦᱟᱸ ᱴᱷᱮᱱ ᱫᱚᱠᱚ ᱛᱟᱦᱮᱸ ᱠᱟᱱᱟ, ᱚᱱᱟ ᱠᱷᱚᱱ ᱦᱚᱸᱠᱚ ᱠᱚᱢ ᱟᱠᱟᱱᱟ᱾ ᱧᱮᱞᱚᱜᱼᱟ ᱥᱮᱱᱥᱟᱥ ᱨᱤᱯᱳᱨᱴ ᱨᱮ ᱡᱟᱦᱟᱸ ᱛᱤᱱᱟᱹᱜ ᱠᱚ ᱛᱟᱦᱮᱱᱟ, 10%, 12% ᱱᱚᱝᱠᱟ ᱠᱚ ᱵᱟᱹᱲᱛᱤ ᱪᱟᱞᱟᱜᱼᱟ᱾ ᱢᱮᱱᱠᱷᱟᱱ ᱟᱹᱰᱤ ᱡᱟᱭᱜᱟ ᱨᱮᱜᱮ ᱧᱮᱞ ᱠᱟᱱᱟ, ᱚᱱᱟ ᱨᱤᱯᱳᱨᱴ ᱨᱮ ᱧᱟᱢᱚᱜ ᱠᱟᱱᱟ ᱡᱮ ᱦᱚᱲ ᱦᱚᱯᱚᱱᱟᱜ ᱥᱚᱝᱠᱷᱟ ᱫᱚ ᱠᱚᱢ ᱮᱱᱟ᱾ ᱢᱮᱱᱠᱷᱟᱱ ᱪᱤᱠᱟᱹᱭᱮᱱᱟ ᱠᱚ ᱩᱱᱠᱩ ᱦᱚᱲ ᱫᱚ? ᱤᱧ ᱡᱩᱫᱤ ᱚᱠᱛᱚᱧ ᱧᱟᱢ ᱞᱮᱠᱷᱟᱱ ᱱᱚᱝᱠᱟᱱᱟᱜ ᱵᱤᱵᱷᱤᱱᱱᱚ ᱨᱤᱯᱳᱨᱴ ᱠᱚ, ᱥᱮᱱᱥᱟᱥ ᱨᱤᱯᱳᱨᱴ ᱠᱷᱚᱱ ᱮᱦᱚᱵ ᱠᱟᱛᱮᱫ ᱟᱹᱰᱤ ᱟᱹᱰᱤ ᱢᱚᱡᱽ ᱛᱤᱧ ᱞᱟᱹᱭ ᱫᱟᱲᱮᱭᱟᱯᱮ ᱠᱚᱣᱟ᱾ ᱢᱮᱱᱠᱷᱟᱱ ᱤᱧ ᱞᱚᱠᱰᱟᱣᱩᱱ ᱠᱷᱟᱹᱛᱤᱨ ᱛᱮ ᱛᱮᱦᱮᱧ ᱠᱳᱞᱠᱟᱛᱟ ᱨᱮᱫᱚ ᱵᱟᱹᱱᱩᱧᱟ, ᱤᱧᱟᱹᱜ ᱞᱟᱭᱵᱨᱮᱨᱤ ᱨᱮ ᱵᱟᱹᱱᱩᱧᱟ, ᱛᱮᱦᱮᱧ ᱫᱤᱥᱚᱢ ᱨᱮᱱᱟᱜ ᱚᱲᱟᱜ ᱡᱷᱤᱞᱤᱢᱤᱞᱤ ᱨᱮ ᱢᱤᱱᱟᱹᱧᱟ᱾ ᱡᱟᱜᱮ ᱮᱱᱦᱚᱸ ᱤᱧᱟᱹᱜ ᱡᱟ ᱩᱰᱟᱹᱝ ᱫᱤᱥᱟᱹ ᱞᱮᱠᱟᱛᱮ ᱟᱯᱮ ᱠᱚ ᱥᱟᱢᱟᱝ ᱨᱮ ᱦᱚᱸᱜᱼᱚᱭ ᱡᱮ ᱢᱟᱭᱜᱨᱮᱴ ᱠᱟᱛᱮᱫ ᱡᱟᱦᱟᱸ ᱢᱟᱭᱜᱨᱮᱥᱚᱱ ᱦᱩᱭᱩᱜ ᱠᱟᱱᱟ, ᱱᱚᱣᱟ ᱠᱷᱟᱹᱛᱤᱨ ᱛᱮ ᱟᱵᱚ ᱦᱚᱲ ᱦᱚᱯᱚᱱᱟᱜ ᱞᱟᱠᱪᱟᱨ, ᱯᱟᱹᱨᱥᱤ, ᱩᱯᱨᱩᱢ, ᱱᱚᱣᱟ ᱨᱮ ᱟᱭᱰᱮᱱᱴᱤᱴᱤ ᱠᱨᱟᱭᱥᱤᱥ ᱦᱤᱡᱩᱜ ᱠᱟᱱᱟ, ᱱᱚᱣᱟ ᱨᱮᱱᱟᱜ ᱱᱚᱡᱤᱨ ᱢᱤᱫ ᱵᱟᱨᱤᱧ ᱮᱢ ᱠᱮᱫᱟ᱾ ᱚᱱᱟ ᱥᱟᱶᱛᱮ ᱱᱚᱣᱟ ᱦᱚᱸ ᱞᱟᱹᱠᱛᱤ ᱠᱟᱱᱟ ᱡᱮ ᱟᱠᱚᱣᱟᱜ ᱱᱟᱜᱟᱢ ᱦᱚᱸᱠᱚ ᱦᱤᱲᱤᱧ ᱮᱫᱟ᱾ ᱟᱠᱚᱣᱟᱜ ᱡᱟᱦᱟᱸ ᱟᱹᱨᱤᱪᱟᱹᱞᱤ ᱨᱮ ᱡᱟᱦᱟᱸ ᱟᱠᱚ ᱵᱷᱟᱹᱭᱟᱹᱫᱤ ᱠᱚᱣᱟᱜ ᱵᱚᱸᱜᱟ ᱵᱩᱨᱩ ᱟᱹᱨᱤᱪᱟᱹᱞᱤ ᱡᱟᱦᱟᱸ ᱛᱟᱦᱮᱸ ᱠᱟᱱᱟ, ᱱᱚᱣᱟ ᱠᱚ ᱦᱤᱲᱤᱧ ᱮᱫᱟ᱾ ᱟᱠᱚᱣᱟᱜ ᱡᱮᱢᱚᱱ ᱡᱚᱦᱟᱨ ᱵᱮᱦᱟᱨ ᱠᱚ ᱦᱤᱲᱤᱧ ᱮᱫᱟ᱾ ᱥᱟᱶ ᱥᱟᱶᱛᱮ ᱨᱚᱲ ᱦᱚᱸ ᱵᱚᱫᱚᱞᱚᱜ ᱠᱟᱱᱟ᱾ ᱡᱮᱢᱚᱱ ᱱᱮᱯᱟᱞ ᱨᱮ ᱟᱵᱚᱨᱮᱱ ᱦᱚᱲ ᱦᱚᱯᱚᱱ ᱠᱚᱫᱚ ᱚᱸᱰᱮ ᱫᱚ ᱥᱟᱱᱛᱟᱞ ᱫᱚ ᱵᱟᱝ ᱠᱚ ᱢᱮᱛᱟ ᱠᱚᱣᱟ, ᱥᱟᱛᱟᱨ ᱠᱚ ᱢᱮᱛᱟ ᱠᱚᱣᱟ᱾ ᱩᱱᱠᱩ ᱟᱠᱚ ᱦᱚᱸᱠᱚ ᱢᱮᱱᱟ, "ᱟᱞᱮ ᱫᱚᱞᱮ ᱥᱟᱛᱟᱨ ᱠᱟᱱᱟ᱾" ᱟᱫᱚ ᱚᱠᱟ ᱨᱮᱫᱚ ᱥᱟᱛᱟᱨ, ᱚᱠᱟ ᱨᱮᱫᱚ ᱥᱟᱱᱛᱟᱞ, ᱚᱠᱟ ᱨᱮᱫᱚ ᱦᱚᱲ ᱦᱚᱯᱚᱱ, ᱱᱚᱝᱠᱟ ᱠᱟᱛᱮ ᱟᱠᱚ ᱦᱚᱸ ᱱᱤᱛᱚᱝ ᱟᱵᱚ ᱦᱚᱸ ᱢᱮᱱᱟᱵᱚᱱ ᱢᱤᱫ ᱡᱚᱦᱚᱜ ᱱᱚᱣᱟ ᱠᱚᱨᱮᱱ ᱦᱚᱲ ᱦᱚᱸ ᱰᱩᱢᱠᱟᱹ ᱨᱮᱱ ᱦᱚᱲ ᱫᱚ ᱮᱴᱟᱜ ᱠᱚ ᱢᱚᱱᱮᱭᱮᱫ ᱠᱚ ᱛᱟᱦᱮᱸᱫ᱾ ᱱᱤᱛᱚᱝ ᱱᱩᱱᱟᱹᱜ ᱠᱚᱢᱤᱭᱩᱱᱤᱠᱮᱥᱚᱱ ᱦᱩᱭ ᱠᱟᱱ ᱦᱚᱛᱮᱡ ᱛᱮ, ᱢᱤᱫ ᱡᱚᱦᱚᱜ ᱟᱞᱮ ᱡᱚᱠᱷᱚᱱ ᱦᱩᱰᱤᱧ ᱞᱮ ᱛᱟᱦᱮᱱᱟ, ᱩᱱ ᱥᱚᱢᱚᱭ ᱫᱚ ᱜᱚ ᱵᱟᱵᱟ ᱛᱟᱠᱚ ᱠᱚ ᱞᱟᱹᱭᱫᱟ, "ᱵᱟᱝ, ᱵᱟᱝ, ᱩᱱᱠᱩ ᱫᱚ ᱟᱵᱚ ᱦᱚᱲ ᱫᱚᱠᱚ ᱵᱟᱝ ᱠᱟᱱᱟ, ᱩᱱᱠᱩ ᱫᱚᱠᱚ ᱰᱩᱢᱠᱟᱹ ᱦᱚᱲ ᱠᱟᱱᱟ, ᱩᱱᱠᱩ ᱥᱚᱸᱜᱮ ᱫᱚ ᱵᱤᱦᱟᱹ ᱵᱟᱯᱞᱟ ᱵᱟᱝ ᱪᱟᱞᱟᱜᱼᱟ᱾" ᱱᱚᱜᱼᱚᱭ ᱡᱮ ᱢᱟᱭᱜᱨᱮᱥᱚᱱ ᱠᱟᱛᱮᱫ ᱦᱚᱸ ᱱᱩᱠᱩᱣᱟᱜ ᱡᱚᱠᱷᱚᱱ ᱜᱮ ᱟᱠᱚᱣᱟᱜ ᱟᱭᱰᱮᱱᱴᱤᱴᱤ ᱵᱚᱫᱚᱞᱚᱜᱼᱟ, ᱵᱟᱝᱠᱷᱟᱱ ᱨᱚᱲ ᱵᱚᱫᱚᱞᱚᱜᱼᱟ, ᱵᱟᱝᱠᱷᱟᱱ ᱞᱟᱠᱪᱟᱨ ᱵᱚᱫᱚᱞᱚᱜᱼᱟ, ᱩᱱ ᱥᱚᱢᱚᱭ ᱫᱚ ᱟᱠᱚ ᱠᱚᱣᱟᱜ ᱵᱷᱤᱛᱨᱤ ᱨᱮ ᱟᱭᱰᱮᱱᱴᱤᱴᱤ ᱠᱨᱟᱭᱥᱤᱥ ᱧᱮᱞᱚᱜᱼᱟ᱾ ᱟᱠᱚ ᱠᱚᱣᱟᱜ ᱟᱭᱰᱮᱱᱴᱤᱴᱤ ᱠᱨᱟᱭᱥᱤᱥ ᱱᱚᱣᱟ ᱫᱚ ᱦᱩᱭᱩᱜ ᱠᱟᱱᱟ᱾ ᱟᱨᱦᱚᱸ ᱱᱚᱝᱠᱟ ᱠᱟᱱᱟ, ᱢᱤᱫ ᱟᱛᱳ ᱨᱮᱱ ᱦᱚᱲ ᱡᱩᱫᱤ, ᱢᱟᱱᱮ, ᱠᱚᱝᱥᱟᱵᱚᱛᱤ ᱛᱚᱞ ᱛᱮ ᱥᱮ ᱰᱤᱵᱷᱤᱥᱤ ᱛᱚᱞ ᱛᱮ, ᱵᱟᱝᱠᱷᱟᱱ ᱫᱚ ᱠᱟᱨᱠᱷᱟᱱᱟ ᱵᱮᱱᱟᱣ ᱛᱮ ᱡᱚᱠᱷᱚᱱ ᱢᱤᱫ ᱟᱛᱳ ᱦᱚᱲ ᱠᱚᱠᱚ ᱡᱟᱛᱟᱨ ᱠᱟᱛᱟᱨᱚᱜ ᱠᱟᱱᱟ, ᱩᱱ ᱥᱚᱢᱚᱭ ᱟᱠᱚ ᱠᱚ ᱵᱷᱤᱛᱨᱤ ᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟ ᱠᱚ, ᱚᱠᱚᱭ ᱠᱚᱫᱚ ᱵᱩᱨᱩ ᱫᱤᱥᱚᱢ ᱠᱚ ᱪᱟᱞᱟᱣᱮᱱᱟ, ᱚᱠᱚᱭ ᱫᱚ ᱱᱟᱢᱟᱞ ᱫᱤᱥᱚᱢ ᱠᱚ ᱪᱟᱞᱟᱣᱮᱱᱟ, ᱟᱨᱦᱚᱸ ᱚᱠᱟ ᱥᱮᱫ ᱪᱚᱠᱚ ᱪᱟᱞᱟᱣᱮᱱᱟ᱾ ᱱᱚᱝᱠᱟᱛᱮ ᱱᱩᱠᱩ ᱠᱚᱣᱟᱜ ᱵᱷᱤᱛᱨᱤ ᱨᱮ ᱡᱟᱦᱟᱸᱭ ᱛᱮᱦᱮᱧ ᱟᱵᱚᱣᱟᱜ ᱡᱟᱦᱟᱸ ᱱᱟᱜᱟᱢ, ᱟᱵᱚᱣᱟᱜ ᱡᱮ ᱱᱟᱜᱟᱢ ᱨᱮᱱᱟᱜ ᱛᱮᱦᱮᱧ ᱟᱵᱚᱣᱟᱜ ᱡᱟᱦᱟᱸ ᱠᱨᱟᱭᱥᱤᱥ, ᱱᱚᱣᱟ ᱱᱟᱜᱟᱢ ᱡᱮ ᱛᱮᱦᱮᱧ ᱪᱮᱫ ᱞᱮᱠᱟ ᱠᱟᱛᱮ, ᱢᱟᱱᱮ, ᱱᱚᱣᱟ ᱥᱴᱟᱵᱞᱤᱥ ᱦᱩᱭ ᱠᱟᱱᱟ, ᱱᱚᱣᱟ ᱦᱚᱸ ᱢᱤᱫᱴᱮᱱ ᱱᱟᱜᱟᱢ᱾ ᱟᱹᱰᱤ ᱥᱟᱹᱨᱤ ᱠᱟᱛᱷᱟ, ᱛᱮᱦᱮᱧ ᱡᱟᱦᱟᱸᱭ ᱠᱟᱛᱷᱟ ᱤᱧ ᱵᱟᱝ ᱞᱟᱹᱭ ᱞᱮᱠᱷᱟᱱ ᱟᱹᱰᱤ, ᱢᱟᱱᱮ, ᱤᱭᱟᱹᱧ ᱵᱩᱡᱷᱟᱹᱣᱟ, ᱦᱩᱰᱤᱧᱤᱧ ᱵᱩᱡᱟ, ᱡᱮ ᱡᱟᱦᱟᱸᱭ ᱠᱷᱟᱹᱛᱤᱨ ᱛᱮ ᱱᱩᱱᱟᱹᱜ ᱤᱧ ᱨᱚᱲ ᱫᱟᱲᱮᱭᱟᱜ ᱠᱟᱱᱟ ᱥᱮ ᱡᱟᱦᱟᱸᱭ ᱠᱟ, ᱱᱚᱣᱟ ᱫᱚ ᱚᱥᱤᱠᱟᱨ ᱨᱮᱱᱟᱜ ᱡᱟᱭᱜᱟ ᱵᱟᱹᱱᱩᱜᱼᱟ᱾ ᱛᱮᱦᱮᱧ ᱰᱚᱠᱴᱚᱨ ᱫᱷᱤᱨᱮᱱᱫᱨᱚᱱᱟᱛᱷ ᱵᱟᱥᱠᱮ ᱛᱮᱦᱮᱧ ᱥᱟᱶᱛᱟᱞ ᱜᱚᱱᱚᱥᱚᱝᱜᱨᱟᱢᱮᱨ ᱤᱛᱤᱦᱟᱥ ᱚᱞ ᱠᱟᱫ ᱦᱚᱛᱮᱡ ᱛᱮ ᱱᱩᱱᱟᱹᱜ ᱠᱟᱛᱷᱟ ᱵᱚᱱ ᱞᱟᱹᱭ ᱫᱟᱲᱮᱭᱟᱜ ᱠᱟᱱᱟ, ᱡᱳᱨ ᱛᱮᱵᱚᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱫᱩᱠ ᱨᱮᱭᱟᱜ ᱟᱨᱦᱚᱸ ᱱᱚᱣᱟ ᱫᱚ ᱥᱟᱹᱨᱤ ᱠᱟᱛᱷᱟ ᱠᱟᱱᱟ, ᱟᱹᱰᱤ ᱠᱚᱢ ᱦᱚᱲ ᱜᱮ ᱵᱟᱝ ᱩᱱᱤᱭᱟᱜ ᱚᱞ, ᱩᱱᱤᱭᱟᱜ ᱵᱳᱭ ᱨᱮᱱᱟᱜ ᱨᱮᱯᱷᱟᱨᱮᱱᱥ ᱵᱚᱱ ᱚᱞᱟ, ᱵᱟᱝ ᱵᱚᱱ ᱞᱟᱹᱭᱟ, ᱵᱟᱝ ᱵᱚᱱ ᱥᱤᱠᱟᱹᱨᱟ᱾ ᱟᱫᱚ ᱛᱮᱦᱮᱧ ᱱᱚᱜᱼᱚᱭ ᱡᱮ ᱱᱟᱜᱟᱢ ᱯᱤᱪᱷᱟᱹᱭ ᱨᱮᱭᱟᱜ ᱛᱟᱭᱚᱢ ᱨᱮᱦᱚᱸ, ᱢᱟᱱᱮ, ᱟᱵᱚ ᱠᱚ ᱱᱤᱛᱚᱝ ᱚᱱᱟ ᱩᱱᱠᱩ ᱠᱚᱣᱟᱜ ᱱᱟᱜᱟᱢ ᱟᱫᱚᱜᱚᱜ ᱠᱟᱱᱟ᱾ ᱟᱠᱚ ᱠᱚᱣᱟᱜ ᱵᱷᱤᱛᱨᱤ ᱨᱮ ᱡᱟᱦᱟᱸ ᱟᱭᱰᱮᱱᱴᱤᱴᱤ ᱱᱟᱜᱟᱢ ᱛᱟᱦᱮᱸ ᱠᱟᱱᱟ, ᱢᱤᱫ ᱫᱤᱥᱚᱢ ᱠᱷᱚᱱ ᱟᱨ ᱢᱤᱫ ᱫᱤᱥᱚᱢ ᱪᱟᱞᱟᱣ ᱞᱮᱱᱠᱷᱟᱱ ᱩᱱᱠᱩ ᱠᱚ ᱵᱷᱤᱛᱨᱤ ᱨᱮ ᱪᱮᱫ ᱛᱟᱦᱮᱸ ᱠᱟᱱᱟ, ᱚᱱᱟ ᱦᱚᱸᱠᱚ ᱦᱤᱲᱤᱧᱟ᱾ ᱱᱚᱜᱼᱚ ᱱᱟ ᱧᱮᱞᱚᱜ ᱠᱟᱱᱟ ᱢᱟᱭᱜᱨᱮᱥᱚᱱ ᱨᱮ ᱟᱵᱚ ᱠᱚ ᱛᱟᱞᱟᱨᱮ ᱱᱚᱝᱠᱟᱱᱟᱜ ᱟᱭᱰᱮᱱᱴᱤᱴᱤ ᱠᱨᱟᱭᱥᱤᱥ ᱦᱤᱡᱩᱜ ᱠᱟᱱᱟ, ᱠᱟᱞᱪᱟᱨ ᱵᱚᱫᱚᱞᱚᱜ ᱠᱟᱱᱟ, ᱨᱚᱲ ᱨᱮᱱᱟᱜ ᱦᱚᱸ ᱵᱷᱮᱡᱟᱞ ᱦᱤᱡᱩᱜ ᱠᱟᱱᱟ᱾ ᱱᱚᱜᱼᱚᱭ ᱧᱮᱞ ᱢᱮ, ᱫᱚᱠᱠᱷᱤᱱ ᱨᱮᱱᱟᱜ ᱡᱟᱦᱟᱸ ᱨᱚᱲ ᱟᱨ ᱩᱛᱛᱚᱨ ᱨᱮᱭᱟᱜ ᱡᱟᱦᱟᱸ ᱨᱚᱲ, ᱚᱱᱟ ᱨᱮᱱᱟᱜ ᱢᱤᱫᱴᱮᱱ ᱵᱷᱮᱜᱟᱨ᱾ ᱟᱹᱞᱤᱧ, ᱟᱵᱮᱱ, ᱛᱟᱹᱠᱤᱱ, ᱡᱮᱢᱚᱱ ᱫᱟᱹᱠᱷᱤᱱ ᱯᱟᱦᱴᱟ ᱨᱮᱱᱟᱜ ᱨᱚᱲ, ᱢᱮᱱᱠᱷᱟᱱ ᱩᱛᱛᱚᱨ ᱯᱟᱦᱴᱟ ᱨᱮᱱᱟᱜ ᱨᱚᱲ ᱢᱮᱱᱢᱮ ᱱᱚᱛᱮ ᱥᱟᱛ ᱥᱤᱠᱟᱹᱨ ᱥᱮ ᱫᱩᱢᱠᱟᱹ, ᱱᱚᱨᱛᱷ ᱵᱮᱝᱜᱚᱞ ᱥᱮ ᱵᱟᱝᱞᱟ ᱫᱤᱥᱚᱢ ᱥᱮ ᱱᱮᱯᱟᱞ, ᱱᱚᱛᱮ ᱨᱮᱫᱚ ᱱᱚᱣᱟ ᱢᱟ ᱟᱹᱞᱤᱧ, ᱟᱹᱵᱤᱱ, ᱛᱟᱹᱠᱤᱱ ᱱᱚᱝᱠᱟ ᱫᱚ ᱵᱟᱝ ᱠᱚ ᱨᱚᱲᱟ᱾ ᱢᱮᱱᱠᱷᱟᱱ ᱱᱤᱛᱚᱝ ᱫᱚ ᱱᱟᱣᱟ ᱦᱟᱹᱞᱤ ᱯᱟᱲᱦᱟᱜ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱵᱷᱤᱛᱨᱤ ᱨᱮ ᱛᱮᱦᱮᱧ ᱵᱟᱝᱞᱟ ᱫᱤᱥᱚᱢ ᱨᱮᱦᱚᱸ ᱵᱚᱞᱚ ᱟᱠᱟᱱᱟ, ᱡᱟᱦᱟᱸ ᱫᱚ ᱤᱧ ᱪᱟᱞᱟᱣ ᱠᱟᱹᱱᱟᱹᱧ ᱵᱟᱝᱞᱟ ᱫᱤᱥᱚᱢ ᱵᱟᱝ ᱛᱟᱦᱮᱸ ᱠᱟᱱᱟ᱾ ᱱᱮᱯᱟᱞ ᱨᱤᱧ ᱪᱟᱞᱟᱣ ᱠᱟᱱᱟ, ᱵᱟᱝ ᱛᱟᱦᱮᱸ ᱠᱟᱱᱟ᱾ ᱦᱟᱞᱮ ᱦᱟᱞᱮ ᱫᱚ ᱱᱤᱛᱚᱝ ᱨᱮᱱ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱫᱚ ᱩᱱᱠᱩ ᱦᱚᱸ ᱟᱹᱞᱤᱧ ᱟᱵᱮᱱ ᱠᱚ ᱨᱚᱲ ᱮᱫᱟ ᱥᱟᱹᱜᱟᱹᱭ ᱵᱮᱜᱚᱨ ᱛᱮ᱾ ᱛᱚ ᱦᱚᱸᱜᱼᱚᱭ ᱱᱚᱜᱼᱚ ᱱᱚᱝᱠᱟ ᱠᱟᱛᱮᱫ ᱥᱟᱺᱜᱤᱧ ᱥᱟᱺᱜᱤᱧ ᱛᱟᱦᱮᱱ ᱠᱷᱟᱹᱛᱤᱨ ᱛᱮ ᱢᱤᱫᱴᱮᱱ ᱫᱤᱥᱚᱢ ᱠᱷᱚᱱ ᱟᱨ ᱢᱤᱫᱴᱮᱱ ᱫᱤᱥᱚᱢ ᱪᱟᱞᱟᱣ ᱞᱮᱱᱠᱷᱟᱱ ᱱᱚᱜᱼᱚ ᱱᱟ ᱠᱚᱫᱚ ᱟᱵᱚᱣᱟᱜ ᱛᱟᱞᱟ ᱨᱮᱫᱚ ᱥᱚᱨᱟᱥᱚᱨᱤ ᱮᱯᱷᱮᱠᱴ ᱯᱟᱲᱟᱜᱼᱟ᱾ ᱥᱟᱱᱛᱟᱞ ᱦᱩᱞ ᱨᱮ ᱦᱚᱸᱜᱼᱚᱱᱟ ᱡᱚᱛᱚ ᱠᱷᱚᱱ ᱱᱚᱣᱟ ᱛᱮᱦᱮᱧᱟᱜ ᱜᱟᱞᱢᱟᱨᱟᱣ ᱨᱮ ᱡᱮ ᱥᱟᱱᱛᱟᱞ ᱦᱩᱞ ᱨᱮᱱᱟᱜ, ᱢᱟᱱᱮ ᱤᱭᱟᱹᱛᱮ, ᱢᱟᱱᱮ ᱦᱩᱞ ᱛᱟᱭᱚᱢ ᱡᱟᱦᱟᱸ ᱠᱚ ᱫᱟᱹᱲ ᱠᱮᱫᱟ, ᱚᱱᱟ ᱥᱚᱢᱚᱭ ᱨᱮ ᱩᱱᱠᱩ ᱚᱱᱟ ᱮᱞᱟᱠᱟ ᱨᱮ ᱡᱮᱢᱚᱱ ᱧᱩᱛᱩᱢ ᱦᱚᱸ ᱵᱟᱝ ᱠᱚ ᱧᱩᱢᱮᱫ ᱠᱚᱣᱟ ᱛᱟᱦᱮᱸᱫ᱾ ᱯᱨᱟᱭ 100-150 ᱵᱚᱪᱷᱚᱨ ᱦᱟᱹᱵᱤᱡ, 150 ᱵᱚᱪᱷᱚᱨ ᱦᱟᱹᱵᱤᱡ ᱦᱚᱸ ᱧᱩᱛᱩᱢ ᱢᱟᱛᱨᱚ, ᱛᱮᱦᱮᱧ ᱡᱟᱦᱟᱸᱭ ᱥᱤᱫᱩ ᱠᱟᱹᱱᱦᱩ ᱛᱟᱹᱠᱤᱱ ᱧᱩᱛᱩᱢ, ᱩᱱᱠᱤᱱᱟᱜ ᱵᱚᱭᱮᱥ ᱛᱮᱦᱮᱧ 27-28 ᱵᱚᱪᱷᱚᱨ ᱵᱚᱭᱮᱥ ᱦᱩᱭᱩᱜ ᱠᱟᱱᱟ᱾ ᱚᱱᱟ ᱞᱟᱦᱟ ᱚᱱᱟ ᱮᱞᱟᱠᱟ ᱠᱚᱨᱮ ᱦᱚᱸ ᱵᱟᱝ ᱠᱚ ᱧᱩᱢᱮᱫ ᱠᱚ ᱛᱟᱦᱮᱸᱫ᱾ ᱟᱨ ᱮᱴᱟᱜ ᱨᱮ ᱪᱟᱞᱟᱣ ᱠᱟᱛᱮ ᱦᱚᱸ ᱵᱟᱝ ᱠᱚ ᱞᱟᱹᱭᱮᱫ ᱛᱟᱦᱮᱸᱫ ᱡᱮ ᱟᱞᱮ ᱫᱚ ᱚᱱᱟ ᱥᱟᱱᱛᱟᱞ ᱯᱚᱨᱜᱚᱱᱟ, ᱥᱟᱱᱛᱟᱞ ᱯᱚᱨᱜᱚᱱᱟ ᱛᱚ ᱢᱟᱱᱮ ᱛᱟᱭᱚᱢ ᱵᱮᱱᱟᱣ ᱠᱟᱱᱟ, ᱢᱮᱱᱠᱷᱟᱱ ᱩᱱᱠᱩ ᱵᱟᱝ ᱠᱚ ᱞᱟᱹᱭᱮᱫ ᱛᱟᱦᱮᱸᱫ ᱡᱮ ᱟᱞᱮ ᱚᱱᱟ ᱮᱞᱟᱠᱟ ᱨᱮᱱ ᱦᱚᱲ᱾ ᱱᱩᱱᱟᱹᱜ ᱠᱚ ᱚᱱᱟ ᱢᱟᱱᱮ ᱥᱤᱫᱩ ᱠᱟᱹᱱᱦᱩ ᱛᱟᱹᱠᱤᱱ ᱜᱚᱡ ᱵᱟ ᱯᱷᱟᱹᱥᱤ ᱛᱟᱭᱚᱢ ᱟᱨᱚ ᱵᱮᱥᱤ ᱱᱟᱦᱟᱪᱟᱨ ᱦᱩᱭ ᱞᱮᱱᱟ᱾ ᱟᱫᱚ ᱱᱤᱛᱚᱝ ᱱᱚᱣᱟ ᱠᱚ ᱚᱲᱮ ᱚᱲᱯᱟᱛ ᱟᱵᱚ ᱛᱩᱱᱠᱷᱤ ᱨᱮᱭᱟᱜ, ᱠᱷᱚᱸᱫᱽᱨᱚᱸᱫᱽ ᱨᱮᱭᱟᱜ ᱟᱹᱛ ᱢᱮᱱᱟᱜᱼᱟ᱾ ᱛᱮᱦᱮᱧ ᱟᱹᱰᱤ ᱵᱷᱟᱹᱜᱽ ᱨᱮᱭᱟᱜ, ᱡᱟᱦᱟᱸᱭ ᱠᱚᱯᱮ ᱟᱸᱡᱚᱢ ᱮᱫᱟ ᱛᱮᱦᱮᱧ, ᱟᱹᱰᱤ ᱡᱟᱦᱟᱸᱭ ᱠᱚᱫᱚ ᱛᱮᱦᱮᱧ ᱟᱵᱚ, ᱛᱮᱦᱮᱧ ᱥᱟᱱᱛᱟᱲ ᱯᱨᱚᱯᱷᱮᱥᱟᱨ ᱠᱚ ᱯᱮ ᱦᱩᱭ ᱠᱟᱱᱟ, ᱟᱹᱰᱤ ᱟᱹᱰᱤ ᱦᱚᱨᱟᱛᱮ ᱚᱞᱚᱜ ᱯᱟᱲᱦᱟᱣ ᱛᱮ ᱚᱠᱚᱭ ᱠᱚ PhD ᱮᱫᱟ, ᱱᱚᱝᱠᱟᱱ ᱟᱹᱰᱤ ᱟᱭᱢᱟ ᱜᱮ ᱢᱮᱱᱟᱜ ᱯᱮᱭᱟ᱾ ᱤᱧ ᱢᱩᱪᱟᱹᱫ ᱨᱮ ᱱᱚᱣᱟ ᱠᱟᱛᱷᱟ ᱞᱟᱹᱭ ᱠᱟᱛᱮᱧ ᱢᱩᱪᱟᱹᱫᱟ, ᱟᱯᱮ ᱠᱚᱴᱷᱮᱱ ᱟᱹᱰᱤ ᱟᱥᱤᱧ ᱫᱚᱦᱚᱭᱟ ᱡᱮ ᱟᱹᱰᱤ ᱜᱟᱱ ᱱᱤᱛᱚᱝ ᱦᱚᱸ ᱟᱵᱚ ᱦᱚᱲ ᱦᱚᱯᱚᱱᱟᱜ ᱵᱟᱲᱟᱭ ᱛᱮᱱᱟᱜ, ᱞᱟᱹᱭ ᱛᱮᱭᱟᱜ ᱟᱵᱚᱣᱟᱜ ᱢᱮᱱᱟᱜ ᱛᱟᱵᱚᱱᱟ, ᱡᱟᱦᱟᱸ ᱠᱚ ᱠᱷᱚᱸᱫᱽᱨᱚᱸᱫᱽ ᱠᱟᱛᱮ ᱚᱰᱚᱠ ᱦᱩᱭᱩᱜ ᱛᱟᱵᱚᱱᱟ᱾ ᱡᱟᱦᱟᱸ ᱫᱚ ᱱᱤᱛᱚᱝ ᱦᱚᱸ ᱥᱟᱱᱛᱟᱞ ᱦᱩᱞ ᱨᱮᱭᱟᱜ ᱡᱚᱛᱚ ᱵᱟᱝ ᱧᱟᱢ ᱠᱟᱱᱟ᱾ ᱟᱹᱰᱤ ᱫᱩᱠ ᱨᱮᱭᱟᱜ ᱠᱟᱛᱷᱟ, ᱡᱟᱦᱟᱸ ᱥᱚᱢᱚᱭ ᱰᱚᱠᱴᱚᱨ ᱫᱷᱤᱨᱮᱱᱫᱨᱚ ᱵᱟᱥᱠᱮ ᱤᱧ 1989-90 ᱨᱮ ᱠᱩᱞᱤᱧ ᱠᱟᱱᱟᱭ, ᱢᱮᱱᱫᱟᱭ, ᱢᱤᱫ ᱦᱚᱲ ᱩᱱᱤ ᱨᱩᱡᱽ ᱴᱷᱮᱱ ᱪᱟᱞᱟᱜ ᱢᱮ, ᱢᱤᱫᱴᱮᱱ ᱚᱱᱟ ᱚᱞ ᱵᱤᱞ ᱛᱟᱦᱮᱸ ᱠᱟᱱᱟ, ᱩᱱᱤ ᱴᱷᱮᱱ ᱡᱚᱠᱷᱚᱱ ᱤᱧᱤᱧ ᱪᱟᱞᱟᱣ ᱠᱟᱱᱟ, ᱩᱱ ᱥᱚᱢᱚᱭ ᱩᱱᱤ ᱦᱚᱲ ᱴᱷᱮᱱ ᱚᱱᱟ ᱵᱟᱹᱧ ᱧᱟᱢ ᱠᱟᱫᱟ᱾ ᱚᱸᱰᱮ ᱡᱮᱱᱚ ᱯᱷᱩᱞᱳ ᱡᱷᱟᱱᱚ ᱛᱟᱹᱠᱤᱱᱟᱜ ᱠᱟᱛᱷᱟ ᱦᱚᱸ ᱩᱱ ᱥᱚᱢᱚᱭ ᱫᱷᱤᱨᱮᱱᱫᱨᱚ ᱵᱟᱥᱠᱮ ᱦᱚᱸ ᱵᱟᱭ ᱚᱞ ᱠᱟᱫᱟ, ᱵᱟᱝ ᱵᱟᱲᱟᱭ ᱛᱟᱦᱮᱸᱫ᱾ ᱚᱸᱰᱮᱧ ᱧᱮᱞ ᱮᱫᱟ ᱱᱤᱛᱚᱜ ᱟᱨᱦᱚᱸ ᱚᱱᱟ ᱮᱞᱟᱠᱟ ᱨᱮ ᱵᱚᱫᱚᱞ ᱫᱟᱠᱚ᱾ ᱱᱤᱛᱚᱝ ᱡᱟᱦᱟᱸ ᱴᱷᱮᱱ ᱧᱮᱞ ᱠᱟᱹᱫᱟᱹᱧ ᱵᱷᱳᱜᱟᱞᱯᱩᱨ ᱨᱮᱱᱟᱜ ᱢᱟᱫᱟᱨ ᱵᱩᱨᱩ ᱛᱟᱦᱮᱸ ᱠᱟᱱᱟ, ᱚᱸᱰᱮ ᱩᱱᱠᱩ ᱫᱤᱠᱩ ᱠᱚ, ᱪᱷᱟᱹᱛᱤᱠ ᱠᱚ ᱚᱱᱟ ᱢᱟᱫᱟᱨ ᱵᱩᱨᱩ ᱫᱚ ᱢᱟᱫᱷᱚᱵ ᱧᱩᱢ ᱠᱟᱛᱮᱫ, ᱢᱟᱫᱷᱚᱵ ᱢᱟᱱᱮ ᱠᱨᱤᱥᱱᱚ, ᱱᱚᱝᱠᱟ ᱠᱟᱛᱮᱫ ᱚᱸᱰᱮ ᱢᱚᱱᱫᱤᱨ ᱴᱚᱱᱫᱤᱨ ᱠᱚ ᱵᱮᱱᱟᱣ ᱠᱮᱫᱟ᱾ ᱦᱟᱞᱮ ᱦᱟᱞᱮ ᱜᱮ ᱤᱧ ᱦᱚᱞᱟ ᱢᱟᱦᱫᱮᱨ ᱜᱮ ᱢᱤᱫᱴᱮᱱ ᱱᱚᱣᱟ ᱥᱳᱥᱟᱞ ᱢᱤᱰᱤᱭᱟ ᱨᱤᱧ ᱧᱮᱞ ᱮᱫᱟ ᱡᱮ ᱱᱤᱛᱚᱝ ᱚᱱᱮ ᱚᱱᱟ ᱟᱵᱚ ᱡᱟᱦᱟᱸ ᱴᱷᱮᱱ, ᱢᱟᱱᱮ ᱯᱟᱸᱪ ᱠᱟᱹᱴᱷᱤᱭᱟᱹ ᱨᱮᱱᱟᱜ ᱥᱩᱨ ᱨᱮ ᱚᱨᱡᱩᱱ ᱨᱚᱛᱷ ᱢᱮᱱᱛᱮ ᱢᱤᱫᱴᱮᱱ ᱠᱚᱱᱥᱴᱨᱟᱠᱥᱚᱱ ᱠᱚ ᱛᱮᱭᱟᱨ ᱮᱫᱟ᱾ ᱟᱫᱚ ᱦᱚᱸᱜᱼᱚ ᱱᱟ ᱠᱚ ᱡᱤᱱᱤᱥ ᱢᱤᱫ ᱥᱚᱢᱚᱭ ᱡᱮ ᱱᱚᱣᱟ ᱠᱚ ᱵᱚᱫᱚᱞ ᱫᱟᱲᱮᱭᱟᱜᱼᱟ ᱥᱮ ᱵᱚᱫᱚᱞ ᱦᱩᱭᱩᱜᱼᱟ, ᱚᱱᱟᱛᱮ ᱟᱵᱚᱨᱮᱱ ᱡᱟᱦᱟᱸᱭ ᱠᱚ ᱛᱮᱦᱮᱧ ᱠᱚᱯᱮ ᱠᱷᱚᱸᱫᱽᱨᱚᱸᱫ ᱮᱫᱟ, ᱡᱟᱦᱟᱸᱭ ᱠᱚᱯᱮ ᱜᱚᱵᱮᱥᱚᱱᱟᱭᱮᱫᱟ, ᱱᱚᱣᱟ ᱠᱚ ᱵᱟᱲᱟᱭ ᱨᱮᱭᱟᱜ, ᱱᱚᱣᱟ ᱠᱚ ᱛᱩᱞᱟᱹ ᱡᱚᱠᱷᱟᱭ ᱨᱮᱭᱟᱜ, ᱟᱨᱚ ᱯᱟᱸᱡᱟ ᱚᱰᱚᱠ ᱨᱮᱭᱟᱜ ᱟᱹᱰᱤ ᱜᱟᱱ ᱱᱤᱛᱚᱝ ᱦᱚᱸ ᱢᱮᱱᱟᱜ ᱜᱮᱭᱟ ᱢᱮᱱᱛᱮ ᱤᱧᱤᱧ ᱢᱚᱱᱮᱭᱟ᱾ ᱟᱥᱚᱜ ᱤᱧ ᱛᱟᱭᱚᱢ ᱫᱟᱨᱟᱢ ᱟᱵᱚᱨᱮᱱ ᱡᱟᱦᱟᱸᱭ ᱠᱚᱠᱚ, ᱟᱵᱚᱨᱮᱱ ᱤᱭᱟᱝ ᱡᱮᱱᱟᱨᱮᱥᱚᱱ ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚᱯᱮ ᱜᱚᱵᱮᱥᱚᱱᱟᱭᱮᱫᱟ, ᱛᱮᱦᱮᱧ ᱱᱟᱜᱟᱢ ᱪᱮᱛᱟᱱ ᱮᱵᱚᱝ ᱢᱟᱭᱜᱨᱮᱥᱚᱱ ᱪᱮᱛᱟᱱ ᱦᱚᱸᱛᱚ ᱨᱤᱥᱟᱨᱪ ᱢᱟ ᱦᱩᱭᱩᱜ ᱜᱮ᱾ ᱱᱚᱣᱟᱛᱮ, ᱱᱚᱣᱟ ᱫᱚ ᱢᱤᱫᱴᱮᱱ ᱢᱮᱴᱮᱨᱤᱭᱟᱞᱥ ᱠᱟᱱᱟ ᱡᱮ ᱪᱮᱫ ᱪᱮᱫ ᱠᱚ ᱚᱫᱚᱞ ᱵᱚᱫᱚᱞᱚᱜᱼᱟ, ᱪᱮᱫ ᱞᱮᱠᱟ ᱵᱷᱟᱵᱽ ᱠᱟᱛᱮᱫ ᱱᱚᱝᱠᱟᱱᱟᱜ ᱯᱟᱸᱡᱟ ᱧᱟᱢᱚᱜᱼᱟ᱾ ᱱᱚᱣᱟ ᱠᱚᱫᱚ ᱱᱤᱥᱪᱳᱭ ᱟᱯᱮ ᱟᱨᱚ ᱯᱮ ᱛᱩᱱᱠᱷᱤᱭᱟᱯᱮ, ᱛᱚᱞᱟᱥᱟᱯᱮ᱾ ᱤᱧ ᱫᱚ ᱱᱚᱣᱟ ᱠᱚ ᱟᱸᱥ ᱫᱚᱦᱚ ᱠᱟᱛᱮᱫ ᱟᱯᱮ ᱠᱚ ᱥᱟᱱᱟᱢ ᱠᱚ ᱟᱨ ᱢᱤᱫ ᱫᱷᱟᱣ ᱜᱩᱱ ᱢᱟᱱᱟᱣ, ᱥᱟᱨᱦᱟᱣ, ᱦᱩᱞ ᱡᱚᱦᱟᱨ ᱵᱟᱲᱟᱭ ᱠᱟᱛᱮᱫ ᱤᱧᱟᱹᱜ ᱠᱟᱛᱷᱟᱧ ᱢᱩᱪᱟᱹᱫ ᱮᱫᱟ᱾ ᱱᱤᱭᱟᱹ ᱛᱟᱭᱚᱢ ᱡᱩᱫᱤ ᱡᱟᱦᱟᱸᱭ ᱠᱚᱣᱟᱜ ᱵᱟᱲᱟᱭ ᱨᱮᱭᱟᱜ ᱥᱮ ᱠᱩᱠᱞᱤ ᱨᱮᱭᱟᱜ ᱛᱟᱦᱮᱱ ᱠᱷᱟᱱ ᱟᱥᱚᱜ ᱤᱧ ᱠᱩᱠᱞᱤ ᱯᱮ ᱫᱚᱦᱚᱭᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱦᱩᱞ ᱡᱚᱦᱟᱨ᱾ ᱡᱚᱦᱟᱨ ᱜᱮ᱾ ᱟᱭᱢᱟ ᱫᱤᱥᱚᱢ ᱠᱷᱚᱱ ᱟᱹᱪᱩᱨ ᱦᱮᱡ ᱟᱠᱟᱱ ᱥᱟᱶᱛᱟ ᱥᱩᱥᱟᱹᱨᱤᱭᱟᱹ, ᱥᱟᱶᱦᱮᱫ ᱚᱱᱚᱞᱤᱭᱟᱹ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮ, ᱮᱥᱳᱥᱤᱭᱮᱥᱚᱱ ᱯᱟᱦᱴᱟ ᱠᱷᱚᱱᱟᱜ ᱟᱹᱰᱤ ᱟᱭᱢᱟ ᱥᱟᱨᱦᱟᱣ᱾ ᱜᱚᱢᱠᱮ ᱴᱷᱮᱱ ᱠᱷᱚᱱ ᱟᱭᱢᱟ ᱜᱚᱱᱚᱝᱟᱱ ᱠᱟᱛᱷᱟ ᱟᱸᱡᱚᱢ ᱠᱟᱛᱮ ᱢᱚᱱᱮᱨᱮ ᱨᱚᱢᱚᱡᱽ ᱟᱹᱭᱠᱟᱹᱣ ᱠᱟᱱᱟ, ᱚᱱᱟ ᱥᱟᱶᱛᱮ ᱦᱚᱸ ᱠᱟᱹᱴᱤᱡ ᱫᱩᱠ ᱦᱚᱸ ᱟᱹᱭᱠᱟᱹᱣ ᱠᱟᱱᱟ᱾ ᱟᱥᱚᱞ ᱚᱱᱟ ᱱᱮᱯᱟᱞ ᱫᱤᱥᱚᱢ ᱨᱮ ᱥᱮᱨᱮᱧ ᱟᱸᱡᱚᱢ ᱟᱠᱟᱱ ᱜᱟᱛᱮᱧᱟᱜ ᱵᱤᱪᱷᱳᱠ ᱛᱮ ᱜᱟᱛᱮᱧᱟᱜ ᱡᱮ ᱫᱩᱠ, ᱚᱱᱟ ᱥᱮᱨᱮᱧ ᱡᱩᱫᱤ ᱟᱹᱵᱤᱱ ᱟᱢᱟᱜ ᱢᱚᱪᱟ ᱠᱷᱚᱱ ᱜᱚᱢᱠᱮ ᱞᱮ ᱟᱸᱡᱚᱢ ᱠᱮᱭᱟ, ᱛᱟᱦᱞᱮ ᱟᱹᱰᱤ ᱨᱚᱢᱚᱡᱽ ᱟᱹᱭᱠᱟᱹᱣ ᱠᱚᱜᱼᱟ᱾ ᱢᱚᱱᱮᱨᱮ ᱛᱟᱠᱮᱨ ᱮᱱ ᱚᱱᱟ ᱠᱟᱛᱷᱟ, ᱚᱱᱟ ᱟᱹᱵᱤᱱ ᱟᱢᱟᱜ ᱨᱟᱦᱟ ᱛᱮ ᱟᱸᱡᱚᱢ ᱥᱟᱱᱟ ᱠᱟᱱᱟ᱾ ᱟᱹᱰᱤ, ᱮᱱᱛᱮᱫ ᱤᱧ ᱢᱟ ᱜᱟᱭᱱᱟᱦᱟᱨᱤ ᱦᱚᱲ ᱵᱟᱝ ᱠᱟᱹᱱᱟᱹᱧ, ᱥᱮᱨᱮᱧ ᱥᱮᱸᱫᱽᱨᱟᱭᱤᱧ ᱴᱷᱤᱠ ᱜᱮᱭᱟ, ᱟᱨ ᱥᱮᱨᱮᱧ ᱨᱟᱦᱟ ᱦᱚᱸ ᱚᱱᱠᱟ ᱵᱟᱹᱱᱩᱜ ᱛᱤᱧᱟᱹ᱾ ᱱᱚᱣᱟ ᱫᱚ ᱥᱚᱦᱨᱟᱭ ᱨᱟᱹᱲ ᱛᱮᱠᱚ ᱥᱮᱨᱮᱧᱟ᱾ ᱤᱧ ᱢᱟ ᱫᱚᱠᱠᱷᱤᱱ ᱵᱟᱝᱞᱟ ᱥᱮᱫ ᱨᱮᱱ ᱠᱟᱹᱱᱟᱹᱧ, ᱢᱮᱱᱠᱷᱟᱱ ᱚᱱᱟ ᱥᱮᱨᱮᱧ ᱫᱚ ᱵᱟᱹᱧ ᱞᱟᱹᱭ ᱠᱮᱫᱟ ᱡᱮ ᱥᱟᱸᱛ, ᱥᱤᱠᱟᱹᱨ, ᱫᱩᱢᱠᱟᱹ, ᱩᱛᱛᱚᱨ ᱵᱟᱝᱞᱟ ᱨᱮᱭᱟᱜ ᱡᱟᱦᱟᱸ ᱨᱟᱹᱲ ᱨᱟᱦᱟ, ᱚᱱᱟ ᱢᱤᱫ ᱨᱚᱠᱚᱢ, ᱟᱨ ᱤᱧ ᱡᱟᱦᱟᱸ ᱴᱷᱮᱱ ᱫᱚᱠᱠᱷᱤᱱ ᱵᱚᱝᱜᱚ ᱨᱮ ᱢᱤᱱᱟᱹᱧᱟ, ᱚᱱᱛᱮᱱᱟᱜ ᱨᱟᱹᱲ ᱨᱟᱦᱟ ᱚᱱᱠᱟ᱾ ᱟᱫᱚ ᱮᱱᱦᱚᱸ, ᱯᱟᱪᱮᱛ ᱵᱩᱨᱩ ᱪᱮᱛᱟᱱ ᱨᱮ ᱜᱟᱛᱤᱧ ᱛᱤᱧ ᱠᱚ ᱢᱟᱜ ᱠᱮᱫᱮ, ᱡᱤᱨᱤ ᱦᱤᱨᱤ ᱢᱟᱭᱟᱝ ᱡᱚᱨᱚᱭᱮᱱ᱾ ᱦᱮᱸ, ᱫᱮᱥᱮ ᱪᱟᱸᱫᱚ ᱫᱟᱜᱽ ᱢᱮᱥᱮ, ᱫᱮᱥᱮ ᱪᱟᱸᱫᱚ ᱡᱟᱹᱲᱤ ᱢᱮ, ᱜᱟᱛᱤᱧ ᱛᱤᱧᱟᱜ ᱢᱟᱭᱟᱢ ᱫᱚ ᱞᱮ ᱵᱩᱦᱮᱞ ᱢᱮ᱾ ᱱᱩᱱᱟᱹᱜ ᱴᱟᱴᱠᱟ ᱤᱧ ᱯᱮ ᱢᱤᱛᱟᱹᱧᱟ᱾ ᱥᱟᱹᱨᱤᱱᱟᱜ ᱜᱮ ᱦᱚᱭᱛᱳ ᱥᱮᱨᱮᱧ ᱟᱸᱡᱚᱢ ᱨᱮᱱᱟᱜ, ᱱᱚᱣᱟ ᱠᱚᱨᱮ ᱦᱚᱸᱠᱚ ᱥᱮᱨᱮᱧ ᱵᱟᱲᱟᱭ ᱜᱮᱭᱟ, ᱵᱟᱹᱧ ᱵᱟᱲᱟᱭᱟ ᱟᱸᱡᱚᱢ ᱠᱟᱫᱟ ᱯᱮ ᱥᱮ ᱵᱟᱝ᱾ ᱟᱨ ᱤᱧ ᱡᱟᱦᱟᱸᱧ ᱥᱮᱨᱮᱧᱟ, ᱱᱚᱣᱟ ᱫᱚ ᱴᱷᱤᱠ ᱟᱯᱮ ᱟᱸᱡᱚᱢ ᱦᱚᱪᱚ, ᱨᱟᱹᱥᱠᱟᱹ ᱦᱚᱪᱚ ᱞᱮᱠᱟᱱᱟᱜ ᱫᱚ ᱵᱟᱝ ᱠᱟᱱᱟ, ᱤᱧ ᱢᱤᱫᱴᱮᱱ ᱱᱚᱛᱷᱤ ᱞᱮᱠᱟ ᱛᱮᱜᱤᱧ ᱞᱟᱹᱭ ᱠᱟᱫᱟ᱾ ᱮᱱᱦᱚᱸ ᱫᱮᱠᱷᱤ ᱥᱮᱧ ᱞᱮᱜᱟᱭᱟ ᱡᱮᱧ ᱫᱤᱥᱟᱹ ᱫᱟᱲᱮᱭᱟᱜ ᱠᱟᱱᱟ ᱥᱮ ᱵᱟᱝ᱾ ᱯᱟᱹᱪᱤᱛᱤ ᱵᱩᱨᱩ ᱪᱮᱛᱟᱱ ᱨᱮ ᱜᱟᱛᱤᱧ ᱛᱤᱧ ᱠᱚ ᱢᱟᱜ ᱠᱮᱫᱮ, ᱯᱟᱹᱪᱤᱛᱤ ᱵᱩᱨᱩ ᱪᱮᱛᱟᱱ ᱨᱮ ᱜᱟᱛᱤᱧ ᱛᱤᱧ ᱠᱚ ᱢᱟᱜ ᱠᱮᱫᱮ, ᱡᱤᱨᱤ ᱦᱤᱨᱤ ᱡᱤᱨᱤ ᱦᱤᱨᱤ ᱢᱟᱭᱟᱝ ᱡᱚᱨᱚᱭᱮᱱ, ᱜᱟᱛᱤᱧ ᱛᱤᱧ ᱠᱚ ᱢᱟᱜ ᱠᱮᱫᱮ, ᱡᱤᱨᱤ ᱦᱤᱨᱤ ᱡᱤᱨᱤ ᱦᱤᱨᱤ ᱢᱟᱭᱟᱝ ᱡᱚᱨᱚᱭᱮᱱ᱾ ᱫᱮᱥᱮ ᱪᱟᱸᱫᱚ ᱫᱟᱜᱽ ᱢᱮᱥᱮ, ᱫᱮᱥᱮ ᱪᱟᱸᱫᱚ ᱡᱟᱹᱲᱤ ᱢᱮ, ᱫᱮᱥᱮ ᱪᱟᱸᱫᱚ ᱫᱟᱜᱽ ᱢᱮᱥᱮ, ᱫᱮᱥᱮ ᱪᱟᱸᱫᱚ ᱡᱟᱹᱲᱤ ᱢᱮ, ᱜᱟᱛᱤᱧ ᱛᱤᱧᱟ, ᱜᱟᱛᱤᱧ ᱛᱤᱧᱟ, ᱢᱟᱭᱟᱝ ᱞᱮ ᱵᱚᱦᱮᱞ ᱢᱮ, ᱫᱮᱥᱮ ᱪᱟᱸᱫᱚ ᱡᱟᱹᱲᱤ ᱢᱮ, ᱜᱟᱛᱤᱧ ᱛᱤᱧᱟ, ᱜᱟᱛᱤᱧ ᱛᱤᱧᱟ, ᱢᱟᱭᱟᱝ ᱞᱮ ᱵᱚᱦᱮᱞ ᱢᱮ᱾ ᱡᱚᱦᱟᱨ᱾ ᱜᱚᱢᱠᱮ ᱥᱟᱨᱚᱫᱟ ᱯᱨᱚᱥᱟᱫᱽ, ᱢᱟᱱᱚᱛᱟᱱ ᱥᱟᱨᱚᱫᱟ ᱯᱨᱚᱥᱟᱫᱽ ᱜᱚᱢᱠᱮ, ᱟᱹᱰᱤ ᱟᱭᱢᱟ ᱥᱟᱨᱦᱟᱣ ᱮᱥᱳᱥᱤᱭᱮᱥᱚᱱ ᱯᱟᱦᱴᱟ ᱠᱷᱚᱱ ᱩᱱᱟᱹᱜ ᱨᱚᱢᱚᱡᱽ ᱥᱮᱨᱮᱧ ᱮᱵᱚᱝ ᱚᱱᱟ ᱥᱟᱶᱛᱮ ᱟᱞᱮ ᱟᱹᱰᱤ ᱥᱟᱺᱜᱤᱧ ᱫᱤᱥᱚᱢ ᱟᱹᱪᱩᱨ ᱟᱹᱜᱩ ᱞᱟᱹᱜᱤᱫ ᱛᱮ ᱟᱹᱰᱤ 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 ᱟᱭᱢᱟ ᱥᱟᱨᱦᱟᱣ᱾ ᱮᱨᱯᱚᱨᱮ ᱫᱩ ᱫᱮᱞᱟ ᱟᱭ ᱠᱟᱹᱱᱟᱹᱧ ᱥᱚᱥᱤᱠᱟᱱᱛᱚ ᱢᱩᱨᱢᱩ ᱜᱚᱢᱠᱮ ᱴᱷᱮᱱ ᱠᱷᱚᱱ᱾ ᱢᱩᱨᱢᱩ ᱜᱚᱢᱠᱮ ᱫᱚ ᱞᱟᱞᱯᱩᱨ MG college ᱨᱮ ᱰᱤᱯᱟᱨᱴᱢᱮᱱᱴ ᱚᱯᱷ ᱯᱚᱞᱤᱴᱤᱠᱟᱞ ᱥᱟᱭᱮᱱᱥ ᱨᱮᱱ ᱮᱥᱤᱥᱴᱮᱱᱴ ᱯᱨᱚᱯᱷᱮᱥᱚᱨ ᱠᱟᱱᱟᱭ᱾ ᱚᱱᱟ ᱞᱮᱠᱟᱛᱮ ᱩᱱᱤ ᱫᱚ ᱚᱸᱰᱮ ᱠᱟᱹᱢᱤ ᱠᱟᱱᱟᱭ᱾ ᱜᱚᱢᱠᱮ, ᱢᱟ ᱟᱢᱟᱜ ᱜᱟᱞᱢᱟᱨᱟᱣ ᱮᱦᱚᱵ ᱢᱮ᱾ ᱡᱚᱛᱚ ᱠᱷᱚᱱ ᱯᱩᱭᱞᱩ ᱨᱮ ᱵᱤᱨ ᱵᱟᱱᱴᱟ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱥᱟᱶᱛᱮ ᱩᱱᱠᱩ ᱥᱟᱱᱟᱢ ᱵᱤᱨᱫᱟᱹᱞᱤ ᱯᱷᱩᱨᱜᱟᱹᱞᱤᱭᱟᱹ ᱠᱚᱣᱟᱜ ᱡᱟᱸᱜᱟ ᱞᱟᱛᱟᱨ ᱨᱮ ᱛᱟᱦᱮᱸᱭᱮᱱ ᱛᱤᱧᱟ ᱚᱛ ᱡᱚᱯᱚᱜ ᱜᱚᱰ ᱡᱚᱦᱟᱨ᱾ ᱡᱟᱦᱟᱸᱭ ᱠᱚ ᱤᱝᱨᱮᱡᱽ ᱡᱚᱢᱤᱫᱟᱨ, ᱡᱳᱛᱫᱟᱨ, ᱥᱩᱫᱽᱠᱷᱳᱨ ᱢᱚᱦᱟᱡᱚᱱᱟᱜ ᱨᱚᱰᱚᱡ ᱠᱚᱪᱞᱚᱱ, ᱥᱟᱥᱮᱛ ᱟᱨ ᱱᱟᱦᱟᱪᱟᱨ ᱠᱷᱚᱱ ᱥᱟᱱᱛᱟᱲ ᱥᱟᱶᱛᱟ ᱡᱟᱹᱛᱤ ᱫᱷᱚᱨᱚᱢ ᱵᱟᱧᱪᱟᱣ ᱟᱨ ᱫᱤᱥᱚᱢ ᱯᱷᱩᱨᱜᱟᱹᱞ ᱛᱟᱞᱟᱛᱮ ᱠᱷᱮᱨᱣᱟᱞ ᱨᱟᱡᱽ ᱛᱷᱟᱯᱚᱱ ᱞᱟᱹᱜᱤᱫ ᱦᱩᱞᱥᱟᱹᱭ ᱞᱮᱫᱟ ᱠᱚ ᱟᱯᱱᱟᱨ ᱡᱤᱣᱤ ᱠᱚ ᱟᱞᱟᱭ ᱞᱮᱫᱟ᱾ ᱚᱱᱟ ᱥᱟᱶᱛᱮ ᱛᱮᱦᱮᱧ ᱱᱚᱣᱟ ᱵᱷᱟᱨᱪᱩᱣᱟᱞ ᱜᱟᱞᱚᱪ ᱟᱠᱷᱲᱟ ᱨᱮ ᱜᱟᱞᱚᱪᱤᱭᱟᱹ ᱞᱮᱠᱟᱛᱮ ᱥᱮᱞᱮᱫ ᱟᱠᱟᱱ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮ, ᱢᱟᱱᱚᱛᱟᱱ ᱥᱩᱱᱤᱞ ᱠᱩᱢᱟᱨ ᱵᱟᱥᱠᱮ ᱜᱚᱢᱠᱮ ᱟᱨ ᱢᱟᱱᱚᱛᱟᱱ ᱡᱳᱥᱮᱯᱷ ᱦᱟᱸᱥᱫᱟ ᱜᱚᱢᱠᱮ, ᱟᱨ ᱚᱱᱟ ᱥᱟᱶ ᱥᱟᱶᱛᱮ ᱳᱭᱮᱥᱴ ᱵᱮᱝᱜᱚᱞ ᱥᱟᱱᱛᱟᱲ ᱯᱨᱚᱯᱷᱮᱥᱟᱨ ᱮᱥᱳᱥᱤᱭᱮᱥᱚᱱ ᱨᱮᱱ ᱥᱟᱱᱟᱢ ᱥᱚᱦᱮᱫ ᱠᱚ ᱟᱨ ᱱᱚᱣᱟ ᱰᱤᱡᱤᱴᱟᱞ ᱯᱞᱟᱴᱯᱷᱚᱨᱢ ᱨᱮ ᱥᱮᱞᱮᱫ ᱟᱠᱟᱱ ᱥᱟᱱᱟᱢ ᱫᱤᱥᱩᱣᱟᱹ ᱠᱚᱴᱷᱮᱱ ᱡᱚᱛᱷᱟᱛ ᱴᱷᱟᱶ ᱨᱮ ᱛᱟᱦᱮᱱ ᱛᱤᱧᱟᱹ ᱜᱩᱱᱚᱢᱟᱱ ᱡᱚᱦᱟᱨ ᱟᱨ ᱥᱟᱭ ᱥᱟᱭ ᱥᱟᱨᱦᱟᱣ᱾ ᱤᱧᱟᱹᱜ ᱜᱟᱞᱚᱪ ᱛᱮᱱᱟᱜ ᱥᱟᱛᱟᱢ ᱫᱚ Importance and Relevance of Santal Hul in Present Scenario᱾ ᱢᱮᱱᱮᱠ, ᱱᱤᱛᱚᱜᱟᱜ ᱚᱠᱛᱚ ᱨᱮ ᱥᱟᱱᱛᱟᱲ ᱦᱩᱞ ᱨᱮᱱᱟᱜ ᱛᱮᱛᱮᱫ ᱟᱨ ᱞᱟᱹᱠᱛᱤ᱾ ᱱᱤᱭᱟᱹ ᱞᱟᱦᱟ ᱜᱮ ᱟᱹᱰᱤ ᱟᱹᱰᱤ ᱵᱤᱪᱷᱱᱟᱹᱣ ᱥᱟᱺᱦᱤᱡ, ᱟᱹᱰᱤ ᱜᱟᱹᱦᱤᱨ ᱥᱟᱺᱦᱤᱡ, ᱟᱹᱰᱤ ᱵᱩᱴᱟᱹ ᱥᱟᱺᱦᱤᱡ ᱥᱟᱱᱛᱟᱲ ᱦᱩᱞ ᱫᱚ ᱪᱮᱫᱟᱜ ᱦᱩᱭ ᱞᱮᱱᱟ ᱟᱨ ᱥᱟᱱᱛᱟᱲ ᱦᱩᱞ ᱨᱮᱱᱟᱜ ᱚᱨᱡᱚ ᱫᱚ ᱪᱮᱫ ᱠᱟᱱᱟ, ᱱᱚᱣᱟ ᱤᱫᱤ ᱠᱟᱛᱮᱫ ᱱᱟᱜᱟᱢ ᱨᱮᱱᱟᱜ ᱥᱟᱛᱟᱢ ᱨᱮᱱᱟᱜ ᱟᱭᱢᱟ ᱠᱟᱛᱷᱟ ᱜᱮ ᱟᱸᱡᱚᱢᱟᱫ ᱵᱚᱱᱟ ᱢᱟᱱᱚᱛᱟᱱ ᱰᱚᱠᱴᱚᱨ ᱡᱳᱥᱮᱯᱷ ᱦᱟᱸᱥᱫᱟ ᱜᱚᱢᱠᱮ᱾ ᱚᱱᱟ ᱞᱟᱦᱟᱨᱮ ᱰᱚᱠᱴᱚᱨ ᱥᱩᱱᱤᱞ ᱠᱩᱢᱟᱨ ᱵᱟᱥᱠᱮ ᱜᱚᱢᱠᱮ ᱦᱚᱸ ᱱᱚᱣᱟ ᱤᱫᱤ ᱠᱟᱛᱮᱫ ᱟᱭᱢᱟ ᱠᱟᱛᱷᱟ ᱜᱮᱭ ᱞᱟᱹᱭ ᱥᱚᱫᱚᱨ ᱟᱠᱟᱫ ᱵᱚᱱᱟ᱾ ᱱᱤᱭᱟᱹ ᱫᱚ ᱥᱟᱹᱨᱤᱜᱮ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ 30ᱥᱟ ᱡᱩᱱ, ᱡᱟᱦᱟᱸ ᱫᱚ ᱦᱩᱞ ᱢᱟᱦᱟ ᱵᱚᱱ ᱢᱮᱛᱟᱜ ᱠᱟᱱᱟ, ᱱᱚᱣᱟ ᱫᱚ ᱟᱵᱚ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱥᱟᱱᱛᱟᱲ ᱦᱚᱯᱚᱱ ᱢᱮᱱᱟᱜ ᱵᱚᱱᱟ, ᱥᱟᱱᱟᱢ ᱠᱚᱴᱷᱮᱱ ᱜᱮ ᱟᱹᱰᱤ ᱜᱚᱨᱚᱵᱟᱱ ᱢᱟᱦᱟ ᱠᱟᱱᱟ, ᱜᱚᱨᱚᱵᱟᱱ ᱫᱤᱱ ᱠᱟᱱᱟ᱾ ᱮᱠᱷᱮᱱ ᱥᱟᱱᱛᱟᱲ ᱥᱩᱢᱩᱝ ᱫᱚ ᱪᱮᱫᱟᱜ? ᱢᱮᱱ ᱜᱟᱱᱚᱜᱼᱟ, ᱥᱟᱱᱟᱢ ᱟᱹᱫᱤᱵᱟᱹᱥᱤ ᱠᱚᱣᱟᱜ ᱱᱚᱣᱟ ᱫᱚ ᱟᱹᱰᱤ ᱜᱚᱨᱚᱵᱽ ᱨᱮᱱᱟᱜ, ᱟᱹᱰᱤ ᱥᱚᱱᱢᱟᱱ ᱨᱮᱱᱟᱜ ᱫᱤᱱ ᱠᱟᱱ ᱛᱟᱵᱚᱱᱟ᱾ ᱪᱮᱫᱟᱜ ᱵᱟᱝ ᱢᱟᱥᱮ, ᱡᱟᱦᱟᱸ ᱚᱠᱛᱚ ᱨᱮ ᱱᱚᱣᱟ ᱥᱤᱧ ᱚᱛ ᱵᱷᱟᱨᱚᱛ ᱫᱤᱥᱚᱢ ᱨᱮᱱ ᱢᱟᱨᱟᱝ ᱢᱟᱨᱟᱝ ᱨᱟᱡᱟ ᱢᱚᱦᱟᱨᱟᱡᱟ ᱥᱤᱠᱷᱱᱟᱹᱛ ᱟᱠᱟᱱ, ᱩᱱᱠᱩ ᱟᱠᱚᱣᱟᱜ ᱢᱮᱫ ᱛᱮ ᱡᱟᱦᱟᱸᱭ ᱫᱚ ᱢᱟᱱᱮ ᱩᱪᱪᱚ ᱵᱚᱨᱱᱚ ᱥᱮ ᱪᱮᱛᱟᱱ ᱜᱟᱛᱟᱠ ᱨᱮᱱ ᱢᱟᱹᱱᱢᱤ ᱠᱚ ᱡᱟᱦᱟᱸᱭ ᱥᱤᱠᱠᱷᱤᱛᱚ, ᱩᱱᱠᱩ ᱡᱚᱠᱷᱚᱱ ᱤᱝᱨᱮᱡᱽ ᱠᱳᱢᱯᱟᱱᱤ ᱴᱷᱮᱱ ᱵᱚᱦᱚᱜ ᱛᱩᱢᱩᱫ ᱠᱟᱛᱮᱫ ᱜᱳᱞᱟᱢᱤ ᱟᱨ ᱫᱟᱞᱟᱞᱤ ᱠᱚ ᱠᱚᱨᱟᱣᱮᱫ ᱛᱟᱦᱮᱱ, ᱩᱱ ᱡᱚᱠᱷᱮᱱ ᱟᱵᱚᱨᱮᱱ ᱥᱮᱫᱟᱭ ᱵᱤᱨ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ, ᱩᱱᱠᱩ ᱨᱮᱸᱜᱮᱡ ᱚᱨᱮᱡ ᱥᱟᱱᱛᱟᱲ ᱢᱟᱹᱱᱢᱤ ᱞᱟᱹᱲᱦᱟᱹᱭ ᱞᱮᱱᱟ ᱠᱚ ᱤᱝᱨᱮᱡᱽ ᱥᱟᱶᱛᱮ᱾ ᱠᱩᱠᱢᱩ ᱠᱚ ᱧᱮᱞ ᱞᱮᱫᱟ ᱯᱷᱩᱨᱜᱟᱹᱞ ᱵᱷᱟᱨᱚᱛ ᱫᱤᱥᱚᱢ ᱵᱮᱱᱟᱣ ᱞᱟᱹᱜᱤᱫ᱾ ᱱᱚᱣᱟ ᱫᱚ ᱠᱚᱢ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ᱾ ᱦᱮᱸ, ᱱᱤᱭᱟᱹ ᱫᱚ ᱥᱟᱹᱨᱤ ᱠᱟᱛᱷᱟ ᱠᱟᱱᱟ ᱡᱮ 1855 ᱥᱟᱞ ᱨᱮ 30 ᱡᱩᱱ ᱥᱤᱫᱩ ᱠᱟᱹᱱᱩᱣᱟᱜ ᱫᱩ ᱫᱮᱞᱟᱛᱮ ᱥᱟᱨᱡᱚᱢ ᱰᱟᱹᱨ ᱠᱩᱞ ᱠᱟᱛᱮ ᱡᱟᱦᱟᱸ ᱦᱚᱦᱚᱛᱮ ᱦᱟᱡᱟᱨ ᱦᱟᱡᱟᱨ ᱥᱟᱱᱛᱟᱲ, ᱯᱨᱟᱭ 30,000 ᱥᱟᱱᱛᱟᱲ ᱞᱟᱹᱲᱦᱟᱹᱭ ᱨᱮᱠᱚ ᱟᱬᱜᱚ ᱞᱮᱱᱟ ᱵᱨᱤᱴᱤᱥ ᱯᱷᱟᱹᱫ ᱥᱚᱸᱜᱮ᱾ ᱦᱮᱸ, ᱚᱱᱟ ᱞᱟᱹᱲᱦᱟᱹᱭ ᱨᱮ ᱩᱱᱠᱩ ᱫᱚ ᱵᱟᱝᱠᱚ ᱡᱤᱛᱠᱟᱹᱨ ᱫᱟᱲᱮᱭᱟᱜ ᱛᱟᱦᱮᱸᱱ᱾ ᱢᱮᱱᱠᱷᱟᱱ ᱵᱟᱝᱠᱚ ᱡᱤᱛᱠᱟᱹᱨ ᱫᱟᱲᱮᱭᱟᱜ ᱛᱟᱦᱮᱸᱱ ᱨᱮᱦᱚᱸ ᱵᱨᱤᱴᱤᱥ ᱠᱳᱢᱯᱟᱱᱤᱭᱟᱜ ᱢᱚᱱᱮᱨᱮ ᱵᱚᱛᱚᱨ ᱠᱚ ᱥᱤᱨᱡᱟᱹᱣ ᱞᱮᱫᱟ᱾ ᱡᱟᱦᱟᱸ ᱵᱨᱤᱴᱤᱥ ᱠᱳᱢᱯᱟᱱᱤ ᱱᱤᱱ ᱫᱤᱱ ᱦᱟᱹᱵᱤᱡ ᱢᱚᱱᱮ ᱞᱮᱫᱟ ᱠᱚ ᱵᱷᱟᱨᱚᱛ ᱫᱤᱥᱚᱢ ᱨᱮ ᱟᱞᱮ ᱠᱚ ᱴᱮᱠᱟᱣ ᱫᱟᱨᱟᱢ ᱞᱮᱠᱟᱱ ᱚᱠᱚ ᱢᱟᱹᱱᱢᱤ ᱜᱮ, ᱚᱠᱟ ᱡᱟᱹᱛᱤ ᱜᱮ ᱵᱟᱹᱱᱩᱜᱼᱟ᱾ ᱟᱵᱚᱨᱮᱱ ᱥᱟᱱᱛᱟᱲ ᱢᱟᱹᱱᱢᱤ, ᱟᱵᱚᱨᱮᱱ ᱵᱤᱨ ᱵᱟᱭᱟᱨ ᱥᱤᱫᱩ ᱠᱟᱹᱱᱦᱩ, ᱩᱱᱠᱤᱱ ᱤᱝᱨᱮᱡᱽ ᱯᱷᱟᱹᱫ ᱠᱚ ᱵᱩᱡᱷᱟᱹᱣ ᱦᱚᱪᱚ ᱠᱮᱫ ᱠᱤᱱᱟ, ᱵᱩᱡᱷᱟᱹᱣ ᱦᱚᱪᱚ ᱠᱮᱫ ᱠᱤᱱᱟ ᱠᱚ ᱩᱱᱠᱩ, ᱩᱱᱠᱤᱱ ᱵᱩᱡᱷᱟᱹᱣ ᱦᱚᱪᱚ ᱠᱮᱫ ᱠᱤᱱᱟ ᱠᱤᱱ ᱡᱮ ᱵᱟᱝ, ᱥᱟᱱᱛᱟᱲ ᱫᱚ ᱱᱚᱝᱠᱟ ᱡᱟᱹᱛᱤ ᱫᱚ ᱵᱟᱝ ᱠᱟᱱᱟ ᱠᱚ᱾ ᱥᱟᱱᱛᱟᱲ ᱡᱩᱫᱤ ᱢᱤᱫ ᱫᱷᱟᱣ ᱞᱟᱹᱲᱦᱟᱹᱭ ᱨᱮᱠᱚ ᱟᱬᱜᱚᱱᱟ, ᱛᱚ ᱜᱩᱡᱩᱜ ᱨᱮᱦᱚᱸ ᱚᱱᱟ ᱞᱟᱹᱲᱦᱟᱹᱭ ᱠᱷᱚᱱ ᱫᱚ ᱵᱟᱝ ᱠᱚ ᱫᱟᱹᱲᱟ᱾ ᱟᱫᱚ ᱚᱱᱟ ᱞᱟᱹᱲᱦᱟᱹᱭ ᱨᱮᱢᱟ ᱵᱚᱱ ᱵᱷᱟᱜᱟᱣᱮᱱ, ᱟᱵᱚᱨᱮᱱ ᱥᱟᱱᱛᱟᱲ ᱦᱚᱲ ᱠᱚ ᱵᱟᱝ ᱠᱚ ᱡᱤᱛᱠᱟᱹᱨ ᱫᱟᱲᱮᱭᱟᱫᱟ, ᱢᱮᱱᱠᱷᱟᱱ ᱚᱱᱟ ᱨᱮᱱᱟᱜ ᱚᱨᱡᱚ ᱥᱮ ᱜᱚᱱᱚᱝ ᱫᱚᱵᱚᱱ ᱧᱟᱢ ᱞᱮᱫ ᱜᱮᱭᱟ᱾ ᱱᱤᱨᱢᱚᱞ ᱵᱟᱵᱩᱭ ᱢᱮᱱ ᱟᱠᱟᱫ ᱛᱟᱵᱚᱱᱟ ᱡᱮ ᱚᱱᱟ ᱦᱩᱞ ᱛᱟᱭᱱᱚᱢ ᱡᱚᱠᱷᱚᱱ ᱵᱨᱤᱴᱤᱥ ᱥᱚᱨᱠᱟᱨ ᱡᱤᱛᱟᱹᱣ ᱮᱱᱟᱭ, ᱟᱵᱚᱨᱮᱱ ᱥᱟᱱᱛᱟᱲ ᱦᱚᱯᱚᱱ ᱠᱚ ᱢᱟᱱᱮ ᱵᱷᱟᱜᱟᱣ ᱮᱱᱟ ᱠᱚ, ᱮᱱᱛᱮ ᱨᱮᱦᱚᱸ ᱠᱤᱱᱛᱩ ᱚᱱᱟ ᱛᱟᱭᱱᱚᱢ ᱯᱚᱨᱚᱵᱚᱨᱛᱤ ᱠᱷᱮᱛᱨᱮ 1865 ᱥᱟᱞ ᱨᱮᱵᱚᱱ ᱵᱟᱲᱟᱭᱟ ᱱᱚᱱ ᱨᱮᱜᱩᱞᱮᱴᱤᱝ ᱮᱠᱴ 37, ᱚᱱᱟ ᱞᱮᱠᱟᱛᱮ ᱥᱟᱱᱛᱟᱲ ᱯᱚᱨᱜᱚᱱᱟ, ᱡᱟᱦᱟᱸ ᱥᱟᱱᱛᱟᱲ ᱯᱚᱨᱜᱚᱱᱟ, ᱚᱱᱟ ᱠᱤᱱᱛᱩ ᱚᱸᱰᱮ ᱵᱮᱱᱟᱣ ᱮᱱᱟ᱾ ᱥᱟᱶ ᱥᱟᱶ ᱛᱮᱵᱚᱱ ᱧᱮᱞ ᱠᱮᱫᱟ ᱡᱮ ᱚᱸᱰᱮ ᱪᱤᱠᱟᱹᱭᱮᱱᱟ, ᱚᱸᱰᱮ ᱫᱚ ᱟᱭᱢᱟ ᱱᱤᱭᱚᱢ ᱠᱟᱹᱱᱩᱱ, ᱟᱭᱤᱱ, ᱯᱨᱚᱥᱟᱥᱚᱱᱤᱠ ᱟᱭᱤᱱ ᱠᱚ ᱵᱚᱫᱚᱞᱮᱱᱟ, ᱡᱟᱦᱟᱸ ᱫᱚ ᱟᱵᱚ ᱵᱟᱝ ᱡᱤᱛᱠᱟᱹᱨ ᱠᱟᱛᱮ ᱦᱚᱸ ᱚᱱᱟ ᱵᱨᱤᱴᱤᱥ ᱥᱚᱨᱠᱟᱨ ᱴᱷᱮᱱ ᱟᱹᱫᱟᱹᱭ ᱛᱮᱵᱚᱱ ᱥᱚᱠᱠᱷᱚᱢ ᱞᱮᱱᱟ ᱥᱮ ᱥᱚᱢᱚᱨᱛᱷᱚᱱ ᱞᱮᱱᱟ᱾ ᱚᱸᱰᱮ ᱵᱮᱝᱜᱚᱞ ᱴᱮᱱᱮᱱᱥᱤ ᱮᱠᱴ ᱪᱟᱹᱞᱩᱭᱮᱱᱟ, ᱚᱸᱰᱮ ᱢᱟᱹᱡᱷᱤ ᱯᱟᱨᱜᱟᱱᱟ ᱡᱟᱦᱟᱸ ᱵᱮᱵᱚᱥᱛᱷᱟ, ᱡᱟᱦᱟᱸ ᱵᱚᱱᱫᱮᱡ, ᱚᱱᱟ ᱯᱩᱞᱤᱥ ᱯᱨᱚᱥᱟᱥᱚᱱᱟᱜ ᱥᱚᱢᱚ ᱢᱚᱨᱡᱟᱫᱟᱭ ᱧᱟᱢ ᱠᱮᱫᱟ᱾ ᱟᱹᱰᱤ ᱢᱟᱨᱟᱝ, ᱟᱹᱰᱤ ᱢᱟᱨᱟᱝ ᱚᱱᱟ ᱡᱚᱥ, ᱟᱹᱰᱤ ᱢᱟᱨᱟᱝ ᱢᱤᱫᱴᱮᱱ ᱚᱨᱡᱚ ᱵᱚᱱ ᱟᱫᱟᱭ ᱞᱮᱫᱟ᱾ ᱚᱱᱟ ᱥᱟᱶ ᱥᱟᱶᱛᱮ ᱯᱚᱨᱚᱵᱚᱨᱛᱤ ᱠᱷᱮᱛᱨᱮ ᱪᱤᱠᱟᱹᱭᱮᱱᱟ? ᱚᱱᱟ 1876 ᱥᱟᱞ ᱨᱮ SPT act, ᱡᱟᱦᱟᱸ ᱫᱚ ᱠᱟᱱᱟ ᱥᱟᱱᱛᱟᱲ ᱯᱚᱨᱜᱚᱱᱟ ᱴᱮᱱᱮᱱᱥᱤ ᱮᱠᱴ, ᱚᱱᱟ ᱞᱟᱹᱜᱩᱭᱮᱱᱟ᱾ ᱚᱱᱟ ᱛᱟᱞᱟᱛᱮ ᱡᱟᱦᱟᱸ ᱫᱚ ᱡᱚᱢᱤ ᱠᱤᱨᱤᱧ ᱟᱹᱠᱷᱨᱤᱧ ᱥᱮ ᱡᱚᱢᱤ ᱫᱮᱣᱟ ᱱᱮᱣᱟ, ᱟᱹᱫᱤᱵᱟᱹᱥᱤ ᱚ-ᱟᱹᱫᱤᱵᱟᱹᱥᱤ, ᱚᱱᱟ ᱠᱚ ᱱᱤᱭᱚᱢ ᱠᱟᱹᱱᱩᱱ ᱛᱮᱭᱟᱨᱮᱱᱟ᱾ 1855 ᱥᱟᱞ ᱨᱮᱱᱟᱜ ᱥᱟᱱᱛᱟᱲ ᱦᱩᱞ ᱨᱮᱱᱟᱜ ᱚᱨᱡᱚ ᱞᱮᱠᱟ ᱛᱮᱜᱮ ᱯᱚᱨᱚᱵᱚᱨᱛᱤ ᱥᱚᱢᱚᱭ ᱨᱮ ᱡᱚᱠᱷᱚᱱ ᱯᱷᱩᱨᱜᱟᱹᱞ ᱵᱷᱟᱨᱚᱛ ᱫᱤᱥᱚᱢ ᱮᱱᱟ, ᱵᱷᱟᱨᱚᱛ ᱫᱤᱥᱚᱢ ᱞᱟᱹᱜᱤᱫ ᱟᱯᱱᱟᱨ ᱞᱮᱠᱟᱛᱮ ᱡᱟᱹᱛᱤᱭᱟᱹᱨᱤ ᱟᱹᱱ ᱟᱹᱨᱤ ᱢᱮᱱᱮᱠ ᱥᱚᱝᱵᱤᱫᱷᱟᱱ ᱮᱛᱚᱦᱚᱵ ᱮᱱᱟ, ᱥᱚᱝᱵᱤᱫᱷᱟᱱ ᱛᱷᱟᱯᱚᱱ ᱮᱱᱟ, ᱥᱚᱝᱵᱤᱫᱷᱟᱱ ᱪᱟᱞᱟᱣ ᱮᱱᱟ᱾ ᱩᱱ ᱡᱚᱠᱷᱟᱱ ᱫᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱤᱫᱤ ᱠᱟᱛᱮᱫ ᱟᱭᱢᱟ ᱟᱨᱴᱤᱠᱮᱞ ᱜᱮ ᱚᱸᱰᱮ ᱠᱤᱱᱛᱩ ᱚᱞ ᱛᱚᱞ ᱮᱱᱟ᱾ ᱚᱸᱰᱮ ᱵᱚᱱ ᱧᱮᱞᱟ, ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱪᱟᱹᱠᱨᱤ, ᱱᱚᱠᱨᱤ, ᱥᱤᱠᱷᱱᱟᱹᱛ ᱥᱮ ᱨᱟᱡᱽᱟᱹᱨᱤ ᱨᱮ ᱥᱮᱞᱮᱫ ᱨᱮᱱᱟᱜ ᱫᱟᱣ ᱡᱟᱛᱮ ᱠᱚ ᱧᱟᱢ ᱢᱟ, ᱚᱱᱟ ᱞᱟᱹᱜᱤᱫ ᱠᱤᱱᱛᱩ ᱟᱵᱚ ᱠᱚᱱᱥᱴᱤᱴᱤᱭᱩᱥᱚᱱ ᱨᱮ ᱟᱭᱢᱟ ᱜᱟᱱ ᱠᱤᱱᱛᱩ ᱯᱨᱚᱵᱷᱤᱡᱚᱱ ᱢᱮᱱᱟᱜᱼᱟ᱾ ᱚᱱᱟ ᱥᱟᱶ ᱥᱟᱶᱛᱮ ᱡᱟᱦᱟᱸ ᱫᱚ ᱩᱯᱚᱡᱟᱹᱛᱤ ᱯᱚᱨᱤᱥᱚᱫ ᱟᱨ ᱥᱚᱥᱟᱥᱚᱱ ᱵᱮᱵᱚᱥᱛᱷᱟ ᱡᱟᱛᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱧᱟᱢ ᱢᱟ, ᱡᱟᱦᱟᱸ ᱞᱟᱹᱜᱤᱫ ᱠᱚ ᱞᱟᱹᱲᱦᱟᱹᱭ ᱠᱟᱫᱟ ᱱᱤᱭᱟᱹ ᱡᱩᱜᱽ ᱡᱩᱜᱽ, ᱡᱩᱜᱽ ᱡᱩᱜᱽ ᱫᱷᱚᱨᱮ, ᱚᱱᱟ ᱯᱷᱤᱯᱛᱷ ᱥᱤᱰᱩᱞ, ᱥᱤᱠᱥᱛᱷ ᱥᱤᱰᱩᱞ, ᱚᱱᱟ ᱠᱚᱦᱚᱸ ᱞᱟᱹᱜᱩᱭᱮᱱᱟ ᱯᱷᱩᱨᱜᱟᱹᱞ ᱵᱷᱟᱨᱚᱛ ᱫᱤᱥᱚᱢ ᱨᱮ᱾ ᱮᱢᱚᱱ ᱪᱮᱫ ᱡᱟᱦᱟᱸ ᱫᱚ ᱴᱨᱟᱭᱵᱮᱞ ᱠᱟᱥᱴᱚᱢᱟᱨᱤ ᱞᱚ, ᱡᱟᱦᱟᱸ ᱫᱚ ᱥᱯᱮᱥᱟᱞ ᱢᱮᱨᱮᱡᱽ ᱮᱠᱴ, ᱱᱚᱣᱟ ᱠᱚ ᱯᱷᱩᱨᱜᱟᱹᱞ ᱵᱷᱟᱨᱚᱛ ᱫᱤᱥᱚᱢ ᱨᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱞᱟᱹᱜᱤᱫ ᱞᱟᱹᱜᱩᱭᱮᱱᱟ᱾ ᱟᱨ ᱯᱚᱨᱚᱵᱚᱨᱛᱤ ᱠᱷᱮᱛᱨᱮ ᱡᱚᱠᱷᱚᱱ ᱫᱚ ᱢᱟᱱᱮ ᱮᱠᱵᱟᱨᱮ 1955, ᱩᱱ ᱡᱚᱠᱷᱚᱱ ᱫᱚ ᱵᱮᱝᱜᱚᱞ ᱨᱮ ᱞᱟᱹᱜᱩ ᱞᱮᱱᱟ, ᱵᱮᱝᱜᱚᱞ ᱪᱮᱫᱟᱜ, ᱜᱚᱴᱟ ᱵᱷᱟᱨᱚᱛ ᱫᱤᱥᱚᱢ ᱨᱮᱜᱮ ᱞᱟᱹᱜᱩ ᱞᱮᱱᱟ᱾ ᱪᱮᱫ? ᱡᱮ ᱚᱱᱟ ᱫᱚ ᱠᱟᱱᱟ Land and Land Reformation Act᱾ ᱚᱱᱟ ᱛᱟᱞᱟᱛᱮ ᱠᱤᱱᱛᱩ ᱟᱹᱫᱤᱵᱟᱹᱥᱤ ᱠᱚᱣᱟᱜ ᱡᱟᱦᱟᱸ ᱫᱚ ᱡᱚᱢᱤ ᱵᱷᱩᱢᱤ, ᱚᱱᱟ ᱠᱚ ᱵᱟᱧᱪᱟᱣ ᱨᱮᱱᱟᱜ ᱠᱚ ᱠᱩᱨᱩᱢᱩᱴᱩ ᱞᱮᱫᱟ᱾ ᱥᱟᱱᱛᱟᱲ ᱯᱚᱨᱜᱚᱱᱟ ᱡᱟᱦᱟᱸ ᱮᱞᱟᱠᱟ ᱛᱟᱦᱮᱸ ᱠᱟᱱᱟ, ᱚᱱᱟ ᱮᱞᱟᱠᱟ ᱨᱮ ᱟᱨᱚ ᱯᱚᱨᱮ, ᱢᱟᱱᱮ 1876 ᱯᱚᱨᱮ, ᱡᱚᱠᱷᱚᱱ ᱫᱚ 1949 ᱥᱟᱞ, ᱩᱱ ᱡᱚᱠᱷᱚᱱ ᱫᱚ ᱥᱟᱱᱛᱟᱲ ᱯᱚᱨᱜᱚᱱᱟ ᱴᱮᱱᱮᱱᱥᱤ ᱥᱟᱯᱞᱤᱢᱮᱱᱴᱟᱨᱤ ᱯᱨᱚᱵᱷᱤᱡᱚᱱᱥ ᱮᱠᱴ, ᱚᱱᱟ ᱞᱟᱹᱜᱩ ᱞᱮᱱᱟ ᱵᱤᱦᱟᱨ ᱨᱮ᱾ ᱛᱚᱠᱷᱚᱱ ᱫᱚ ᱟᱵᱚᱣᱟᱜ ᱢᱟᱱᱮ ᱡᱷᱟᱲᱠᱷᱚᱸᱰ ᱫᱤᱥᱚᱢ ᱡᱟᱦᱟᱸ ᱟᱵᱚᱣᱟᱜ ᱟᱹᱫᱤᱵᱟᱹᱥᱤ ᱞᱮᱱᱰ ᱡᱟᱦᱟᱸ ᱵᱚᱱ ᱢᱮᱛᱟᱜ ᱠᱟᱱᱟ, ᱟᱹᱫᱤᱵᱟᱹᱥᱤ ᱨᱟᱡᱽ ᱡᱟᱦᱟᱸ ᱨᱮ, ᱚᱱᱟ ᱫᱚ ᱛᱚᱠᱷᱚᱱ ᱫᱚ ᱵᱟᱝ ᱛᱟᱦᱮᱸ ᱠᱟᱱᱟ᱾ ᱢᱮᱱᱠᱷᱟᱱ ᱚᱱᱟ ᱛᱟᱦᱮᱸ ᱠᱟᱱᱟ ᱵᱤᱦᱟᱨ ᱮᱠᱴ 14 ᱚᱯᱷ 1949 ᱢᱮᱱᱛᱮ ᱚᱱᱟ ᱫᱚ ᱩᱪᱷᱟᱹᱱ ᱞᱮᱱᱟ᱾ ᱩᱱ ᱡᱚᱠᱷᱚᱱ ᱦᱚᱸ ᱠᱤᱱᱛᱩ ᱟᱹᱫᱤᱵᱟᱹᱥᱤ ᱠᱚᱣᱟᱜ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱡᱟᱦᱟᱸ ᱡᱚᱢᱤ ᱵᱷᱩᱢᱤ ᱨᱮᱱᱟᱜ ᱟᱹᱭᱫᱟᱹᱨ, ᱚᱱᱟ ᱠᱚ ᱠᱤᱱᱛᱩ ᱡᱟᱛᱮ ᱨᱟᱠᱷᱟ ᱫᱚᱦᱚ ᱜᱟᱱᱚᱜ ᱢᱟ, ᱡᱟᱛᱮ ᱮᱴᱟᱜ ᱪᱷᱟᱹᱛᱤᱠ ᱡᱟᱹᱛᱤ ᱟᱞᱚ ᱠᱚ ᱨᱮᱡ ᱫᱟᱲᱮᱭᱟᱠᱚ ᱢᱟ, ᱚᱱᱟ ᱠᱤᱱᱛᱩ ᱵᱮᱵᱚᱥᱛᱷᱟ ᱵᱟᱱᱫᱮᱡᱽ ᱠᱚ ᱦᱟᱛᱟᱣ ᱞᱮᱱᱟ, ᱡᱟᱦᱟᱸ ᱫᱚ ᱤᱯᱷᱮᱠᱴ ᱠᱟᱱ ᱛᱟᱵᱚᱱᱟ 1855 ᱥᱟᱞ ᱨᱮᱱᱟᱜ 30 ᱡᱩᱱ ᱨᱮᱱᱟᱜ᱾ ᱮᱢᱚᱱ ᱪᱮᱫ ᱟᱹᱰᱤ ᱦᱟᱞᱮ ᱜᱮ ᱟᱵᱚ ᱡᱩᱫᱤ ᱵᱚᱱ ᱧᱮᱞᱟ, ᱯᱷᱚᱨᱮᱥᱴ ᱨᱟᱭᱤᱴ ᱮᱠᱴ 2006, ᱡᱟᱦᱟᱸ ᱨᱮᱫᱚ ᱢᱟᱱᱮ ᱵᱚᱱᱟᱫᱷᱤᱠᱟᱨ ᱟᱭᱤᱱ, ᱡᱟᱦᱟᱸ ᱨᱮᱫᱚ ᱮᱠᱮᱵᱟᱨᱮ ᱡᱟᱦᱟᱸᱭ ᱫᱚ ᱟᱹᱫᱤᱵᱟᱹᱥᱤ ᱮᱵᱚᱝ ᱡᱟᱦᱟᱸᱭ ᱫᱚ ᱢᱟᱱᱮ ᱯᱷᱚᱨᱮᱥᱴ ᱰᱩᱭᱮᱞᱟᱨ ᱡᱟᱦᱟᱸᱭ ᱠᱟᱱᱟ ᱠᱚ, ᱩᱱᱠᱩᱣᱟᱜ ᱟᱹᱭᱫᱟᱹᱨ ᱠᱚ, ᱦᱚᱠ ᱟᱹᱭᱫᱟᱹᱨ ᱠᱚ ᱡᱟᱛᱮ ᱵᱟᱧᱪᱟᱣ ᱫᱚᱦᱚ ᱜᱟᱱᱚᱜ ᱢᱟ, ᱡᱟᱛᱮ ᱩᱱᱠᱩ ᱚᱱᱟ ᱯᱷᱚᱨᱮᱥᱴ ᱞᱮᱱᱰ ᱨᱮ ᱪᱟᱥ ᱟᱵᱟᱫ ᱠᱟᱛᱮᱫ, ᱚᱲᱟᱜ ᱫᱩᱣᱟᱹᱨ ᱠᱟᱛᱮᱫ ᱡᱟᱛᱮ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱚᱱᱟ ᱨᱮᱱᱟᱜ ᱵᱟᱱᱫᱮᱡ ᱦᱚᱸ ᱠᱤᱱᱛᱩ ᱦᱩᱭ ᱠᱟᱱᱟ 2006 ᱥᱟᱞ ᱨᱮᱱᱟᱜ ᱯᱷᱚᱨᱮᱥᱴ ᱨᱟᱭᱤᱴ ᱮᱠᱴ᱾ ᱮᱵᱚᱝ ᱚᱱᱟ ᱮᱠᱴ ᱪᱟᱹᱞᱩ ᱡᱚᱠᱷᱟᱱ ᱥᱚᱨᱠᱟᱨ ᱯᱟᱦᱴᱟ ᱠᱷᱚᱱ ᱢᱮᱱ ᱦᱩᱭ ᱞᱮᱱᱟ, ᱱᱚᱣᱟ ᱫᱚ ᱦᱩᱭᱩᱜ ᱠᱟᱱᱟ ᱪᱮᱫ, ᱚᱱᱮ ᱡᱮ ᱵᱨᱤᱴᱤᱥ ᱯᱤᱨᱤᱭᱚᱰ ᱨᱮ ᱢᱟᱱᱮ ᱥᱟᱱᱛᱟᱲ ᱠᱚ ᱪᱮᱛᱟᱱ ᱨᱮ ᱱᱟᱦᱟᱪᱟᱨ ᱦᱩᱭ ᱞᱮᱱᱟ, ᱥᱟᱱᱛᱟᱲ ᱡᱮᱠᱚ ᱞᱟᱹᱲᱦᱟᱹᱭ ᱞᱮᱫᱟ, ᱚᱱᱟ ᱨᱮᱱᱟᱜ ᱢᱤᱫᱴᱮᱱ, ᱱᱚᱣᱟ ᱫᱚᱠᱚ ᱢᱮᱛᱟᱜᱼᱟ, ᱪᱮᱫ ᱠᱚ ᱢᱮᱛᱟᱜᱼᱟ, ᱚᱱᱟ ᱫᱚ ᱢᱮᱱ ᱜᱟᱱᱚᱜᱼᱟ ᱡᱮ ᱠᱷᱚᱛᱤᱯᱩᱨᱚᱱ, ᱢᱟᱱᱮ ᱚᱱᱠᱟᱱ ᱢᱤᱫᱴᱮᱱ ᱢᱟᱱᱮ ᱵᱚᱱᱫᱮᱡᱽ᱾ ᱱᱚᱣᱟ ᱨᱮ ᱠᱤᱱᱛᱩ 2006 ᱥᱟᱞ ᱨᱮᱱᱟᱜ ᱯᱷᱚᱨᱮᱥᱴ ᱨᱟᱭᱤᱴ ᱮᱠᱴ ᱡᱚᱠᱷᱚᱱ ᱞᱟᱹᱜᱩᱜ ᱠᱟᱱᱟ, ᱩᱱ ᱡᱚᱠᱷᱚᱱ ᱱᱚᱣᱟ ᱠᱟᱛᱷᱟ ᱠᱤᱱᱛᱩ ᱚᱱᱟᱨᱮ ᱢᱮᱱ ᱢᱮᱱᱟᱜᱼᱟ ᱮᱵᱚᱝ ᱚᱞ ᱢᱮᱱᱟᱜᱼᱟ ᱚᱸᱰᱮ, ᱡᱩᱫᱤ ᱵᱚᱱ ᱧᱮᱞ ᱠᱷᱟᱱ᱾ ᱛᱟᱦᱞᱮ 1855 ᱥᱟᱞ ᱨᱮᱱᱟᱜ 30 ᱡᱩᱱ ᱥᱟᱱᱛᱟᱲ ᱦᱩᱞ ᱦᱩᱭᱱᱟ᱾ ᱚᱱᱟ ᱛᱟᱭᱚᱢ ᱯᱟᱨᱚᱢᱮᱱᱟ ᱟᱭᱢᱟ ᱥᱮᱨᱢᱟ, 166 ᱥᱮᱨᱢᱟ᱾ ᱱᱤᱛᱟᱜ ᱚᱠᱛᱚ ᱨᱮ ᱥᱟᱱᱛᱟᱲ ᱥᱟᱶᱛᱟ ᱟᱹᱰᱤ ᱜᱟᱱ ᱜᱮ ᱵᱚᱫᱚᱞᱚᱱ ᱟᱠᱟᱱᱟ᱾ ᱟᱫᱷᱩᱱᱤᱠᱚᱛᱟ, ᱵᱤᱥᱥᱟᱭᱚᱱ ᱨᱮᱱᱟᱜ ᱰᱷᱮᱣ ᱛᱮ ᱟᱵᱚ ᱦᱚᱸ ᱟᱭᱢᱟ ᱥᱟᱺᱜᱤᱧ ᱵᱚᱱ ᱵᱚᱦᱮᱞ ᱥᱮᱱ ᱟᱠᱟᱱᱟ᱾ ᱟᱭᱢᱟ ᱥᱟᱱᱛᱟᱲ ᱜᱮ ᱥᱤᱠᱷᱱᱟᱹᱛ ᱠᱟᱛᱮᱫ ᱢᱟᱨᱟᱝ ᱢᱟᱨᱟᱝ ᱞᱟᱹᱴᱩ ᱞᱟᱹᱴᱩ ᱰᱟᱠᱛᱟᱨ, ᱯᱨᱚᱯᱷᱮᱥᱟᱨ, ᱩᱠᱤᱞ, ᱵᱮᱨᱤᱥᱴᱟᱨ ᱟᱭᱢᱟ ᱜᱮᱵᱚᱱ ᱵᱮᱱᱟᱣ ᱟᱠᱟᱱᱟ᱾ ᱟᱵᱚᱣᱟᱜ ᱨᱚᱦᱚᱱ ᱥᱚᱦᱚᱱ ᱟᱨ ᱞᱩᱜᱽᱲᱤᱡ ᱞᱟᱯᱚ, ᱵᱷᱟᱵᱽ ᱵᱷᱟᱥᱟ, ᱟᱫᱚᱵ ᱠᱟᱭᱫᱟ, ᱢᱮᱱᱮᱠ ᱡᱤᱵᱚᱱ ᱡᱟᱛᱨᱟ ᱨᱮᱱᱟᱜ ᱢᱤᱫᱴᱮᱱ ᱵᱮᱯᱚᱠ, ᱢᱤᱫᱴᱮᱱ ᱨᱮᱵᱷᱩᱞᱩᱥᱚᱱᱟᱨᱤ ᱪᱮᱧᱡᱽ ᱢᱤᱫᱴᱮᱱ ᱦᱩᱭ ᱟᱠᱟᱱᱟ᱾ ᱢᱮᱱᱠᱷᱟᱱ ᱱᱟᱦᱟᱜ ᱚᱠᱛᱚ ᱨᱮᱦᱚᱸ 1855 ᱥᱟᱞ ᱨᱮᱱᱟᱜ 30 ᱡᱩᱱ, ᱡᱟᱦᱟᱸ ᱫᱚ ᱥᱟᱱᱛᱟᱲ ᱦᱩᱞ, ᱚᱱᱟ ᱨᱮᱱᱟᱜ ᱡᱟᱦᱟᱸ ᱫᱚ ᱛᱮᱛᱮᱡ ᱥᱮ ᱞᱟᱹᱠᱛᱤ, ᱚᱱᱟ ᱫᱚ ᱱᱟᱦᱟᱜ ᱚᱠᱛᱚ ᱨᱮᱦᱚᱸ ᱥᱚᱢᱟᱱ ᱵᱷᱟᱵᱽ ᱛᱮᱜᱮ ᱢᱮᱱᱟᱜᱼᱟ᱾ ᱟᱵᱚ ᱡᱩᱫᱤ ᱟᱭᱢᱟ ᱯᱩᱛᱷᱤ ᱯᱚᱛᱚᱵ ᱡᱟᱦᱟᱸ ᱱᱟᱜᱟᱢ ᱨᱮᱱᱟᱜ ᱠᱟᱱᱟ, ᱚᱱᱟ ᱡᱩᱫᱤ ᱵᱚᱱ ᱠᱷᱚᱸᱫᱽᱨᱚᱸᱫᱟ, ᱚᱱᱟ ᱡᱩᱫᱤ ᱵᱚᱱ ᱯᱟᱲᱦᱟᱣᱟ, ᱮᱱᱛᱮ ᱠᱷᱟᱱ ᱵᱚᱱ ᱧᱮᱞᱟ, ᱟᱵᱚ ᱵᱚᱱ ᱛᱩᱝᱠᱷᱤ ᱛᱚᱞᱟᱥ ᱫᱟᱲᱮᱭᱟᱜᱼᱟ, ᱛᱩᱞᱟᱹ ᱡᱚᱠᱷᱟ ᱫᱟᱲᱮᱭᱟᱜᱼᱟ ᱡᱮ ᱡᱟᱦᱟᱸ ᱠᱷᱟᱹᱛᱤᱨ ᱦᱩᱞ ᱦᱩᱭ ᱞᱮᱱᱟ, ᱚᱱᱟ ᱚᱡᱮ ᱠᱚᱫᱚ ᱱᱟᱦᱟᱜ ᱡᱩᱜᱽ ᱨᱮᱦᱚᱸ ᱢᱮᱱᱟᱜᱼᱟ᱾ ᱥᱤᱫᱩ ᱠᱟᱹᱱᱩ ᱵᱤᱨ ᱵᱟᱱᱴᱟ ᱟᱵᱚᱨᱮᱱ ᱥᱟᱱᱛᱟᱲ ᱦᱩᱞ ᱛᱟᱞᱟᱛᱮ ᱡᱟᱦᱟᱸ ᱠᱩᱠᱢᱩ ᱠᱤᱱ ᱧᱮᱞ ᱞᱮᱫᱟ, ᱚᱱᱟ ᱠᱩᱠᱢᱩ ᱠᱤ ᱥᱟᱹᱨᱤ ᱩᱛᱟᱹᱨ ᱠᱟᱱᱟ? ᱚᱱᱟ ᱥᱟᱱᱟᱢ ᱠᱩᱠᱞᱤ ᱨᱮᱱᱟᱜ ᱛᱮᱞᱟ ᱵᱚᱱ ᱧᱟᱢᱟ ᱡᱩᱫᱤ ᱟᱵᱚ ᱵᱚᱱ ᱛᱩᱞᱟᱹ ᱡᱚᱠᱷᱟᱭᱟ ᱡᱮ ᱥᱮᱫᱟᱭ ᱨᱮᱱᱟᱜ ᱦᱩᱞ ᱨᱮᱱᱟᱜ ᱞᱟᱹᱠᱛᱤ ᱪᱮᱫᱟᱜ ᱯᱟᱲᱟᱣᱱᱟ, ᱯᱚᱨᱤᱥᱛᱷᱤᱛᱤ ᱪᱮᱫ ᱛᱟᱦᱮᱸ ᱠᱟᱱᱟ, ᱟᱨ ᱱᱟᱦᱟᱜ ᱚᱠᱛᱚ ᱨᱮ ᱦᱩᱞ ᱨᱮᱱᱟᱜ ᱞᱟᱹᱠᱛᱤ ᱫᱚᱥᱟᱨ ᱜᱟᱨᱛᱮ ᱢᱮᱱᱟᱜ ᱟᱥᱮ ᱵᱟᱝ, ᱟᱨ ᱚᱠᱟ ᱚᱠᱟ ᱟᱱᱟᱴ ᱩᱱ ᱡᱚᱠᱷᱮᱡ ᱛᱟᱦᱮᱸ ᱠᱟᱱᱟ, ᱱᱤᱛ ᱡᱚᱠᱷᱮᱡ ᱦᱚᱸ ᱥᱚᱢᱟᱱᱛᱚᱨᱟᱞ ᱵᱷᱟᱵᱮ, ᱯᱨᱚᱵᱟᱦᱚᱱ ᱵᱷᱟᱵᱮ ᱡᱮ ᱛᱮᱦᱮᱧ ᱥᱟᱱᱛᱟᱲ ᱥᱟᱶᱛᱟ ᱪᱮᱛᱟᱱ, ᱟᱹᱫᱤᱵᱟᱹᱥᱤ ᱢᱟᱹᱱᱢᱤ ᱪᱮᱛᱟᱱ ᱨᱮ ᱜᱩᱨᱞᱟᱹᱜ ᱠᱟᱱᱟ, ᱱᱚᱣᱟ ᱛᱩᱝᱠᱷᱤ ᱛᱚᱞᱟᱥ ᱨᱮᱱᱟᱜ ᱞᱟᱹᱠᱛᱤ ᱢᱮᱱᱟᱜᱼᱟ᱾ ᱟᱨ ᱱᱚᱣᱟ ᱛᱟᱞᱟ ᱛᱮᱜᱮ ᱟᱵᱚ ᱵᱚ ᱚᱱᱟ ᱥᱟᱱᱛᱟᱲ ᱦᱩᱞ ᱨᱮᱱᱟᱜ ᱨᱤᱞᱤᱵᱷᱮᱱᱴ ᱪᱮᱫ ᱠᱟᱱᱟ, ᱯᱨᱟᱥᱚᱝᱜᱤᱠᱚᱛᱟ ᱚᱠᱟᱨᱮ ᱠᱟᱱᱟ, ᱚᱱᱟ ᱥᱟᱱᱟᱢ ᱠᱩᱠᱞᱤ ᱨᱮᱱᱟᱜ ᱛᱮᱞᱟ ᱵᱚᱱ ᱧᱟᱢ ᱫᱟᱲᱮᱭᱟᱜᱼᱟ᱾ ᱟᱵᱚᱨᱮᱱ ᱡᱳᱥᱮᱯ ᱵᱟᱹᱵᱩᱭ ᱢᱮᱱ ᱠᱮᱫᱟ, ᱥᱩᱱᱤᱞ ᱵᱟᱹᱵᱩ ᱞᱟᱦᱟ ᱛᱮᱦᱚᱸᱭ ᱢᱮᱱ ᱠᱮᱫᱟ ᱢᱤᱫ ᱫᱷᱟᱣ, ᱡᱮ 1855 ᱥᱟᱞ 30ᱥᱮ ᱡᱩᱱ ᱦᱩᱞ ᱨᱮᱱᱟᱜ ᱡᱟᱦᱟᱸ ᱠᱚ ᱚᱡᱮ ᱛᱟᱦᱮᱸ ᱠᱟᱱᱟ, ᱡᱟᱦᱟᱸ ᱠᱚ ᱠᱟᱨᱚᱱ ᱛᱟᱦᱮᱸ ᱠᱟᱱᱟ, ᱛᱟᱨ ᱢᱚᱫᱽᱫᱷᱮ ᱵᱷᱟᱭᱴᱟᱞ ᱠᱟᱨᱚᱱ ᱠᱷᱩᱵ ᱥᱚᱝᱠᱷᱮᱯ, ᱠᱳᱱᱳ ᱵᱟᱹᱧ ᱵᱮᱠᱠᱷᱟ, ᱡᱟᱥᱴ ᱯᱚᱭᱮᱱᱴ ᱟᱣᱩᱴ ᱨᱮᱱᱟᱜ ᱨᱮᱧ ᱠᱩᱨᱩᱢᱩᱴᱩᱭᱟ, ᱡᱮ ᱯᱩᱭᱞᱟᱹ ᱛᱟᱦᱮᱸ ᱠᱟᱱᱟ ᱚᱛ ᱦᱟᱥᱟ ᱨᱮᱱᱟᱜ ᱟᱹᱭᱫᱟᱹᱨ, ᱢᱟᱱᱮ ᱡᱚᱞ ᱡᱚᱝᱜᱚᱞ ᱡᱚᱢᱤᱱ ᱨᱮᱱᱟᱜ ᱟᱹᱭᱫᱟᱹᱨ, ᱡᱟᱦᱟᱸ ᱠᱚ ᱪᱷᱩᱰᱟᱹᱨ ᱨᱮᱱᱟᱜ ᱠᱚ ᱠᱩᱨᱩᱢᱩᱴᱩ ᱞᱮᱫᱟ ᱩᱱᱠᱩ ᱵᱨᱤᱴᱤᱥ ᱯᱷᱟᱹᱫ ᱥᱟᱶ, ᱛᱟᱨ ᱥᱚᱸᱜᱮ ᱥᱚᱸᱜᱮ ᱟᱵᱚᱨᱮᱱ ᱩᱱᱠᱩ ᱡᱚᱢᱤᱱᱫᱟᱨ ᱢᱚᱦᱟᱡᱚᱱ ᱱᱩᱠᱩ᱾ ᱟᱨ ᱛᱟᱦᱮᱸ ᱠᱟᱱᱟ ᱫᱷᱚᱨᱚᱢ ᱨᱮᱱᱟᱜ ᱟᱱᱟᱴ, ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱟᱨ ᱡᱩᱫᱤ ᱢᱮᱱ ᱜᱟᱱᱚᱜᱼᱟ ᱡᱮ ᱥᱟᱱᱛᱟᱲ ᱦᱩᱞ ᱨᱮᱱᱟᱜ ᱯᱨᱚᱛᱛᱚᱠᱠᱷᱚ ᱠᱟᱨᱚᱱ, ᱚᱱᱟ ᱫᱚ ᱦᱩᱭᱩᱜ ᱠᱟᱱᱟ ᱟᱵᱚᱨᱮᱱ ᱡᱟᱦᱟᱸᱭ ᱢᱟᱹᱡᱷᱤ ᱢᱟᱯᱟᱡᱷᱤ ᱠᱚ ᱛᱟᱦᱮᱸ ᱠᱟᱱᱟ, ᱡᱟᱦᱟᱸᱭ ᱫᱚ ᱯᱟᱨᱜᱟᱱᱟ ᱠᱚ ᱛᱟᱦᱮᱸ ᱠᱟᱱᱟ, ᱡᱟᱦᱟᱸᱭ ᱫᱚ ᱱᱟᱭᱠᱮ ᱠᱚ ᱛᱟᱦᱮᱸ ᱠᱟᱱᱟ, ᱩᱱᱠᱩ ᱪᱮᱛᱟᱱ ᱨᱮᱱ ᱟᱹᱰᱤ ᱵᱮᱵᱟᱹᱲᱤᱡ ᱵᱮᱵᱚᱦᱟᱨ ᱦᱩᱭ ᱞᱮᱱᱟ᱾ ᱛᱟᱦᱞᱮ ᱱᱮᱜᱼᱮ ᱱᱤᱭᱟᱹ ᱠᱚ ᱚᱡᱮ ᱡᱟᱦᱟᱸ ᱠᱷᱟᱹᱛᱤᱨ ᱜᱮ ᱡᱮ ᱚᱱᱟ ᱨᱚᱰᱚᱡ ᱠᱚᱪᱞᱚᱱ, ᱥᱟᱥᱮᱛ, ᱱᱟᱦᱟᱪᱟᱨ ᱠᱷᱚᱱ ᱥᱟᱦᱟ ᱠᱟᱛᱮᱫ ᱢᱤᱫᱴᱮᱱ ᱯᱷᱩᱨᱜᱟᱹᱞ ᱢᱤᱫᱴᱮᱱ ᱠᱷᱮᱨᱣᱟᱞ ᱨᱟᱡᱽ ᱨᱮᱱᱟᱜ ᱠᱩᱠᱢᱩ ᱡᱟᱦᱟᱸ, ᱚᱱᱟ ᱞᱟᱹᱜᱤᱫ ᱜᱮ ᱥᱟᱱᱛᱟᱲ ᱦᱩᱞ ᱦᱩᱭ ᱞᱮᱱᱟ 1855 ᱥᱟᱞ ᱨᱮᱱᱟᱜ 30 ᱡᱩᱱ ᱦᱤᱞᱳᱜ᱾ ᱱᱤᱛ ᱵᱚᱱ ᱧᱮᱞ ᱞᱮᱜᱮ ᱡᱮ ᱱᱟᱦᱟᱜ ᱚᱠᱛᱚ ᱨᱮ ᱟᱵᱚ ᱥᱟᱱᱛᱟᱲ ᱦᱚᱯᱚᱱ ᱚᱠᱟ ᱞᱮᱠᱟ ᱦᱟᱞᱚᱛ ᱨᱮ ᱢᱮᱱᱟᱜ ᱵᱚᱱᱟ, ᱟᱨ 30ᱥᱮ ᱡᱩᱱ ᱚᱱᱟ ᱦᱩᱞ ᱨᱮᱱᱟᱜ ᱨᱤᱞᱤᱵᱷᱮᱱᱴ ᱫᱚ ᱚᱠᱟᱨᱮ? ᱯᱩᱭᱞᱟᱹ ᱡᱩᱫᱤ ᱵᱚᱱ ᱧᱮᱞᱟ ᱡᱮ ᱦᱟᱥᱟ, ᱢᱟᱱᱮ ᱚᱛ ᱦᱟᱥᱟ ᱨᱮᱱᱟᱜ ᱟᱱᱟᱴ, ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱥᱨᱤᱯᱚᱛᱤ ᱵᱟᱹᱵᱩ ᱥᱮ ᱫᱩᱞᱟᱹᱞᱤ ᱢᱟᱹᱭ ᱤᱭᱟᱹ ᱨᱮ ᱢᱮᱱᱟᱜ ᱵᱮᱱᱟ, ᱟᱵᱮᱱ ᱫᱚ ᱮᱝᱠᱟᱨᱤᱝ ᱨᱮ ᱠᱟᱹᱴᱤᱡ ᱞᱟᱹᱭ ᱜᱚᱫ ᱵᱮᱱ ᱡᱮ ᱫᱟᱫᱟ ᱴᱟᱭᱤᱢ ᱮᱠᱴᱩ ᱠᱷᱟᱴᱚᱭ ᱢᱮ᱾ ᱛᱚ ᱯᱩᱭᱞᱟᱹ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱦᱚᱠ ᱟᱹᱭᱫᱟᱹᱨ ᱟᱵᱚᱣᱟᱜ, ᱡᱟᱦᱟᱸ ᱫᱚ ᱟᱹᱰᱤ ᱥᱮᱫᱟᱭ ᱠᱷᱚᱱ ᱟᱵᱚ ᱫᱚ ᱡᱚᱞ ᱡᱚᱝᱜᱚᱞ ᱡᱚᱢᱤᱱ ᱪᱮᱛᱟᱱ ᱨᱮᱜᱮ ᱱᱤᱨᱵᱷᱚᱨᱥᱤᱞ, ᱚᱱᱟᱜᱮ ᱟᱵᱚᱨᱮᱱ ᱟᱭᱳ ᱵᱟᱵᱟ ᱡᱚᱛᱚ ᱠᱤᱪᱷᱩ ᱠᱟᱱᱟ᱾ ᱛᱚ ᱡᱚᱠᱷᱚᱱ ᱫᱤᱥᱚᱢ ᱯᱷᱩᱨᱜᱟᱹᱞ ᱮᱱᱟ, ᱡᱩᱫᱤ ᱵᱚᱱ ᱧᱮᱞᱟ ᱮᱠᱮᱵᱟᱨᱮ ᱜᱚᱲᱟᱨ ᱠᱟᱛᱷᱟ ᱢᱤᱫ ᱵᱟᱨᱭᱟ ᱯᱚᱭᱮᱱᱴ, ᱡᱮ ᱯᱷᱩᱨᱜᱟᱹᱞ ᱮᱱᱟ, ᱡᱮ 1947 ᱥᱟᱞ ᱨᱮᱱᱟᱜ 15 ᱟᱜᱚᱥᱴ ᱯᱷᱩᱨᱜᱟᱹᱞ ᱮᱱᱟ, ᱚᱱᱟ ᱯᱚᱨᱮ ᱟᱵᱚᱨᱮᱱ ᱜᱮ ᱥᱚᱨᱠᱟᱨ, ᱯᱷᱩᱨᱜᱟᱹᱞ ᱵᱷᱟᱨᱚᱛ ᱫᱤᱥᱚᱢ ᱨᱮᱱ ᱥᱚᱨᱠᱟᱨ ᱵᱮᱱᱟᱣ ᱮᱱᱟ ᱡᱚᱣᱟᱦᱚᱨᱞᱟᱞ ᱱᱮᱦᱨᱩ ᱨᱮᱱᱟᱜ ᱱᱮᱛᱨᱤᱛᱛᱚ ᱛᱮ᱾ ᱛᱚ ᱡᱮ ᱥᱟᱱᱟᱢ ᱫᱤᱥᱚᱢ ᱦᱚᱲᱟᱜ ᱠᱩᱠᱢᱩ ᱡᱮ ᱵᱤᱨᱟᱴ ᱟᱵᱚ ᱫᱤᱥᱚᱢ ᱨᱮᱱ ᱱᱟᱣᱟ ᱟᱵᱚᱣᱟᱜ ᱯᱷᱩᱨᱜᱟᱹᱞ ᱫᱤᱥᱚᱢ, ᱟᱵᱚᱣᱟᱜ ᱨᱟᱡᱽ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱡᱩᱫᱤ ᱵᱚᱱ ᱛᱚᱞᱟᱥᱟ, ᱛᱩᱝᱠᱷᱤ ᱛᱚᱞᱟᱥᱟ, ᱡᱩᱫᱤ ᱵᱚᱱ ᱛᱩᱞᱟᱹ ᱡᱚᱠᱷᱟᱭᱟ, ᱛᱚ ᱵᱨᱤᱴᱤᱥ ᱯᱤᱨᱤᱭᱚᱰ ᱨᱮᱱᱟᱜ ᱱᱟᱦᱟᱪᱟᱨ ᱠᱷᱚᱱ ᱱᱚᱣᱟ ᱟᱵᱚ ᱯᱷᱩᱨᱜᱟᱹᱞ ᱵᱷᱟᱨᱚᱛ ᱫᱤᱥᱚᱢ ᱨᱮ ᱱᱩᱠᱩ ᱪᱷᱟᱹᱛᱤᱠ ᱡᱟᱹᱛᱤ ᱡᱟᱦᱟᱸᱭ ᱠᱟᱱᱟ ᱠᱚ, ᱡᱟᱦᱟᱸᱭ ᱫᱚ ᱡᱳᱥᱮᱯ ᱵᱟᱹᱵᱩ ᱢᱮᱱᱮᱫ ᱛᱟᱦᱮᱱᱟᱭ ᱡᱮ ᱩᱪᱪᱚ ᱵᱚᱨᱱᱚ ᱦᱤᱱᱫᱩ, ᱡᱟᱦᱟᱸᱭ ᱫᱚ ᱢᱩᱞ ᱵᱚᱱ ᱫᱟᱭᱤ ᱠᱚᱣᱟ, ᱩᱱᱠᱩ ᱪᱮᱫ ᱞᱮᱠᱟ ᱠᱟᱛᱮ ᱡᱚᱞ ᱡᱚᱝᱜᱚᱞ ᱡᱚᱢᱤ ᱠᱷᱚᱱ ᱪᱷᱩᱴᱟᱹ ᱨᱮᱱᱟᱜ ᱠᱚ ᱠᱩᱨᱩᱢᱩᱴᱩᱭᱮᱫᱟ ᱯᱨᱚᱥᱟᱥᱚᱱ, ᱨᱟᱥᱴᱨᱚ ᱡᱚᱱᱛᱨᱚ ᱛᱟᱞᱟᱛᱮ, ᱪᱟᱦᱮ ᱦᱩᱭ ᱫᱟᱲᱮᱭᱟᱜᱼᱟ ᱥᱮᱱᱴᱨᱟᱞ ᱜᱚᱵᱷᱚᱨᱱᱢᱮᱱᱴ, ᱪᱟᱦᱮ ᱦᱩᱭ ᱫᱟᱲᱮᱭᱟᱜᱼᱟ ᱥᱴᱮᱴ ᱜᱚᱵᱷᱚᱨᱱᱢᱮᱱᱴ᱾ ᱱᱤᱭᱟᱹ ᱠᱟᱛᱷᱟ ᱠᱟᱹᱴᱤᱡ ᱪᱩᱞᱩᱝ ᱵᱩᱡᱽ ᱨᱮᱱᱟᱜ ᱞᱟᱹᱠᱛᱤ ᱢᱮᱱᱟᱜᱼᱟ᱾ ᱮᱠᱮᱵᱟᱨᱮ ᱯᱩᱭᱞᱟᱹ ᱨᱮ ᱥᱤᱞᱯᱟᱭᱚᱱ, ᱱᱚᱜᱚᱨᱟᱭᱚᱱ, ᱵᱤᱥᱥᱟᱭᱚᱱ, ᱵᱤᱨᱟᱴ ᱯᱨᱚᱡᱮᱠᱴ᱾ ᱟᱵᱚ ᱥᱟᱱᱛᱟᱲ ᱡᱟᱹᱛᱤ, ᱟᱵᱚ ᱟᱹᱫᱤᱵᱟᱹᱥᱤ ᱨᱮᱱ ᱵᱟᱨᱭᱟ ᱥᱚᱛᱨᱩ ᱢᱮᱱᱟᱜ ᱠᱤᱱᱟ, ᱧᱩᱛᱩᱢᱟᱱ ᱥᱚᱛᱨᱩ ᱡᱩᱫᱤ ᱵᱚᱱ ᱢᱮᱱᱟ, ᱢᱤᱫᱴᱮᱡ ᱫᱚ ᱠᱟᱱᱟ ᱵᱤᱠᱟᱥ ᱧᱩᱛᱩᱢ ᱛᱟᱭ, ᱢᱤᱫᱴᱮᱡ ᱫᱚ ᱩᱱᱱᱚᱭᱚᱱ᱾ ᱱᱩᱠᱤᱱ ᱵᱤᱠᱟᱥ ᱟᱨ ᱩᱱᱱᱚᱭᱚᱱ ᱜᱮ ᱟᱵᱚ ᱥᱟᱱᱛᱟᱲ ᱫᱚ ᱡᱚᱞ ᱡᱚᱝᱜᱚᱞ ᱡᱚᱢᱤᱱ ᱠᱷᱚᱱ ᱩᱛᱠᱷᱟᱹᱛ ᱪᱟᱵᱟᱭᱮᱫ ᱵᱚᱱᱟᱭ᱾ ᱧᱮᱞ ᱜᱟᱱᱚᱜᱼᱟ ᱱᱚᱰᱮ ᱡᱮ 1956 ᱥᱟᱞ ᱨᱮ ᱯᱟᱧᱪᱮᱛ ᱰᱮᱢ, 1961 ᱥᱟᱞ ᱨᱮ ᱥᱚᱨᱫᱟᱨ ᱥᱚᱨᱳᱵᱚᱨ, ᱟᱨᱚ ᱟᱭᱢᱟ, ᱮᱠᱮᱵᱟᱨᱮ ᱦᱟᱞᱮ ᱫᱤᱱ ᱨᱮ ᱥᱴᱟᱪᱩ ᱚᱯᱷ ᱤᱭᱩᱱᱤᱴᱤ, ᱥᱟᱱᱟᱢ ᱡᱟᱭᱜᱟ ᱨᱮᱜᱮ ᱡᱟ ᱠᱤᱪᱷᱩ ᱦᱩᱭ ᱠᱟᱱᱟ, ᱵᱤᱠᱟᱥ, ᱩᱱᱱᱚᱭᱚᱱ ᱟᱨ ᱥᱤᱞᱯᱟᱭᱚᱱ, ᱱᱚᱜᱚᱨᱟᱭᱚᱱ ᱟᱨ ᱢᱟᱱᱮ ᱵᱤᱥᱥᱟᱭᱚᱱ, ᱱᱚᱣᱟ ᱨᱮᱱᱟᱜ ᱡᱩᱫᱤ ᱤᱯᱷᱮᱠᱴ ᱵᱚᱱ ᱧᱮᱞᱟ, ᱥᱟᱱᱛᱟᱲ ᱡᱟᱹᱛᱤᱭᱟᱜ ᱡᱚᱞ ᱡᱚᱝᱜᱚᱞ ᱡᱚᱢᱤᱱ᱾ ᱨᱟᱭᱜᱚᱲ, ᱪᱷᱚᱛᱨᱤᱥᱜᱚᱲ, ᱢᱟᱱᱮ ᱪᱷᱚᱛᱨᱤᱥᱜᱚᱲ ᱨᱟᱭᱜᱚᱲ ᱟᱨ ᱪᱮᱫ, ᱵᱟᱥᱛᱟᱨ ᱡᱮᱞᱟ, ᱫᱟᱱᱛᱮᱣᱟᱲᱟ, ᱟᱥᱟᱢ, ᱡᱷᱟᱲᱠᱷᱚᱸᱰ, ᱫᱩᱢᱠᱟᱹ, ᱜᱳᱰᱰᱟ, ᱦᱟᱞᱮ ᱜᱮ ᱯᱟᱠᱩᱲ᱾ ᱡᱩᱫᱤ ᱱᱚᱣᱟ ᱠᱚᱨᱮᱱᱟᱜ ᱠᱷᱚᱵᱚᱨ ᱵᱚᱱ ᱧᱮᱞᱟ, ᱛᱟᱦᱞᱮ ᱵᱚᱱ ᱧᱮᱞᱟ ᱪᱮᱫ ᱞᱮᱠᱟ ᱠᱟᱛᱮ ᱱᱟᱦᱟᱜ ᱚᱠᱛᱚ ᱨᱮᱦᱚᱸ ᱟᱵᱚ ᱥᱟᱱᱛᱟᱲ ᱢᱟᱹᱱᱢᱤ, ᱟᱵᱚ ᱟᱹᱫᱤᱵᱟᱹᱥᱤ ᱠᱚ ᱡᱚᱞ ᱡᱚᱝᱜᱚᱞ ᱡᱚᱢᱤ ᱠᱷᱚᱱ ᱠᱚ ᱩᱛᱠᱷᱟᱹᱛ᱾ ᱚᱱᱟ ᱨᱮ ᱥᱟᱵᱷᱟᱵᱤᱠ ᱵᱷᱟᱵᱮ ᱟᱠᱚ ᱫᱚ ᱞᱟᱹᱴᱩ ᱞᱟᱹᱴᱩ ᱵᱤᱞᱰᱤᱝ ᱠᱚ ᱠᱚᱨᱟᱣ ᱠᱟᱫᱟ, ᱞᱟᱹᱴᱩ ᱞᱟᱹᱴᱩ ᱥᱚᱦᱚᱨ ᱱᱚᱜᱚᱨ ᱠᱚ ᱵᱮᱱᱟᱣ ᱠᱟᱫᱟ, ᱟᱨ ᱡᱚᱛᱚ ᱠᱷᱚᱱᱤᱡᱚ ᱥᱚᱢᱯᱚᱫ, ᱵᱚᱱᱚᱡᱚ ᱥᱚᱢᱯᱚᱫ ᱚᱠᱚᱭ ᱴᱷᱮᱱ ᱢᱮᱱᱟᱜᱼᱟ? ᱥᱟᱱᱛᱟᱲ ᱴᱷᱮᱱ᱾ ᱮᱱᱛᱮ ᱠᱷᱟᱱ ᱪᱚᱞᱚ ᱱᱩᱠᱩ ᱵᱚᱱ ᱞᱟᱜᱟ ᱠᱚᱣᱟ ᱟᱨ ᱱᱩᱠᱩᱣᱟᱜ ᱚᱱᱟ ᱵᱚᱱᱚᱡᱚ ᱥᱚᱢᱯᱚᱫ, ᱠᱷᱚᱱᱤᱡᱚ ᱥᱚᱢᱯᱚᱫ ᱵᱚᱱ ᱫᱚᱠᱷᱚᱞᱟ᱾ ᱟᱭᱤᱱ ᱢᱟ ᱟᱭᱢᱟ ᱜᱮ ᱢᱮᱱᱟᱜᱼᱟ, ᱮᱱᱛᱮ ᱨᱮᱦᱚᱸ ᱠᱷᱩᱵ ᱨᱤᱥᱮᱱᱴ ᱵᱟᱨᱭᱟ ᱩᱫᱟᱦᱚᱨᱚᱱ, ᱟᱨ ᱛᱟᱨᱯᱚᱨ ᱜᱮ ᱱᱚᱣᱟᱴᱟᱜ ᱫᱚᱧ ᱪᱮᱧᱡᱟ᱾ ᱵᱟᱨᱭᱟ ᱩᱫᱟᱦᱚᱨᱚᱱ, ᱢᱤᱫᱴᱮᱡ ᱫᱚ ᱠᱟᱱᱟ ᱵᱤᱨᱵᱷᱩᱢ, ᱮᱠᱷᱚᱱ ᱟᱹᱣᱨᱤ ᱮᱛᱚᱦᱚᱵᱚᱜᱼᱟ, ᱫᱟᱭᱟ ᱜᱮ ᱧᱮᱞᱟᱯᱮ, ᱠᱤᱪᱷᱩ ᱫᱤᱱ ᱯᱚᱨᱮ ᱜᱮᱯᱮ ᱧᱮᱞ ᱧᱟᱢᱟ, ᱢᱟᱱᱮ ᱧᱮᱞ ᱧᱟᱢᱟ ᱵᱚᱱ ᱟᱨ ᱪᱮᱫ᱾ ᱚᱸᱰᱮ ᱢᱚᱦᱚᱢᱢᱚᱫᱽ ᱵᱟᱡᱟᱨ ᱵᱞᱚᱠ, ᱚᱸᱰᱮ ᱢᱮᱱᱟᱜᱼᱟ ᱫᱮᱣᱞᱤ ᱯᱟᱪᱟᱢᱤ ᱚᱧᱪᱚᱞ, ᱚᱸᱰᱮ ᱱᱟᱠᱤ ᱢᱤᱫᱴᱮᱱ ᱠᱚᱭᱞᱟ ᱠᱷᱚᱱᱤ ᱧᱟᱢ ᱠᱟᱱᱟ, ᱡᱟᱦᱟᱸ ᱫᱚ ᱦᱩᱭᱩᱜ ᱠᱟᱱᱟ ᱮᱥᱤᱭᱟ ᱨᱮ ᱵᱨᱤᱦᱚᱛᱛᱚᱢᱚ ᱟᱨ ᱯᱨᱤᱛᱷᱤᱵᱤ ᱨᱮ ᱫᱤᱛᱤᱭᱚ ᱵᱨᱤᱦᱚᱛᱛᱚᱢ ᱢᱤᱫᱴᱮᱱ ᱠᱚᱭᱞᱟ ᱠᱷᱚᱱᱤ᱾ ᱪᱮᱫ ᱪᱮᱠᱟ? ᱚᱠᱚᱭ ᱮᱞᱟᱠᱟ? ᱢᱮᱱᱟᱵᱚᱱ ᱡᱟᱹᱱᱤᱡ ᱢᱚᱦᱚᱢᱢᱚᱫᱽ ᱵᱟᱡᱟᱨ ᱢᱩᱥᱞᱟᱹ ᱮᱞᱟᱠᱟ, ᱮᱠᱪᱩᱭᱮᱞᱤ ᱵᱟᱝ, ᱚᱱᱟ ᱫᱚ ᱚᱱᱟ ᱠᱷᱚᱱ ᱥᱟᱺᱜᱤᱧ ᱜᱮᱭᱟ᱾ ᱚᱱᱟ ᱫᱚ ᱦᱩᱭᱩᱜ ᱠᱟᱱᱟ 210 ᱠᱳᱴᱤ 20 ᱞᱚᱠᱠᱷᱚ ᱴᱚᱱ ᱠᱚᱭᱞᱟ ᱢᱚᱡᱩᱫ ᱢᱮᱱᱟᱜᱼᱟ᱾ 19ᱥᱮ ᱰᱤᱥᱮᱢᱵᱚᱨ 2019 ᱩᱫᱵᱳᱫᱚᱱ ᱦᱩᱭᱱᱟ᱾ ᱪᱮᱫ ᱪᱮᱠᱟᱜᱼᱟ? 42ᱴᱤ ᱟᱹᱛᱩ ᱢᱩᱪᱷᱟᱹᱣ ᱪᱟᱵᱟᱜᱼᱟ, 19,000 ᱦᱚᱲ ᱠᱚ ᱩᱪᱪᱷᱮᱫᱚᱜᱼᱟ, 90% ᱦᱩᱭᱩᱜ ᱠᱟᱱᱟ ᱠᱚ ᱟᱹᱫᱤᱵᱟᱹᱥᱤ᱾ ᱟᱡᱚᱫᱤᱭᱟᱹ ᱟᱵᱚ ᱢᱮᱫ ᱥᱟᱢᱟᱝ ᱨᱮ ᱯᱩᱨᱩᱞᱤᱭᱟᱹ, ᱟᱡᱚᱫᱤᱭᱟᱹ ᱴᱩᱨᱜᱟ ᱯᱟᱣᱟᱨ ᱯᱟᱢᱯ ᱥᱴᱳᱨᱮᱡᱽ ᱯᱨᱚᱠᱚᱞᱯᱚ, ᱠᱮᱱᱫᱨᱤᱭᱚ ᱥᱚᱨᱠᱟᱨ, ᱨᱟᱡᱽᱡᱚ ᱥᱚᱨᱠᱟᱨ ᱵᱤᱨᱟᱴ ᱡᱟᱯᱟᱱᱤ ᱠᱳᱞᱟᱯᱳᱨᱮᱥᱚᱱ ᱛᱮᱠᱤᱱ ᱛᱮᱭᱟᱨ ᱮᱫᱟ ᱵᱤᱨᱟᱴ ᱯᱨᱚᱡᱮᱠᱴ᱾ ᱫᱟᱭᱟ ᱜᱮ ᱡᱩᱫᱤ ᱱᱚᱣᱟ ᱯᱨᱚᱡᱮᱠᱴ ᱦᱩᱭᱩᱜᱼᱟ, ᱮᱱᱛᱮ ᱠᱷᱟᱱ 12ᱴᱤ ᱟᱹᱛᱩ ᱪᱟᱵᱟ ᱩᱛᱟᱹᱨᱚᱜᱼᱟ᱾ 294 ᱦᱮᱠᱴᱚᱨ ᱵᱚᱱᱚᱵᱷᱩᱢᱤ ᱯᱩᱨᱟᱹ ᱫᱷᱚᱝᱥᱚᱜᱼᱟ, 3 ᱞᱚᱠᱷᱟᱫᱷᱤᱠ ᱫᱟᱨᱮ ᱪᱟᱵᱟ ᱩᱛᱟᱹᱨᱚᱜᱼᱟ᱾ ᱯᱩᱨᱩᱞᱤᱭᱟᱹ ᱨᱮᱱᱟᱜ ᱡᱟᱦᱟᱸ ᱮᱢᱱᱤ ᱛᱮᱜᱮ ᱱᱚᱰᱮ ᱫᱚ ᱮᱠᱫᱚᱢ ᱨᱟᱲ ᱴᱟᱲ ᱵᱷᱩᱢ, ᱟᱨ ᱱᱚᱣᱟ ᱡᱩᱫᱤ ᱵᱩᱨᱩ ᱠᱚ ᱫᱟᱨᱮ ᱠᱚ ᱡᱩᱫᱤ ᱡᱚᱛᱚ ᱢᱟᱜᱚᱜᱼᱟ, ᱛᱟᱦᱚᱞᱮ ᱪᱮᱫ ᱚᱵᱚᱥᱛᱷᱟ ᱦᱩᱭᱩᱜ ᱛᱟᱵᱚᱱᱟ ᱟᱵᱚᱣᱟᱜ ᱯᱩᱨᱩᱞᱤᱭᱟᱹ ᱵᱟᱥᱤᱭᱟᱜ, ᱚᱱᱟ ᱫᱚᱵᱚᱱ ᱵᱩᱡᱮᱫ ᱜᱮᱭᱟ᱾ ᱟᱹᱰᱤ ᱟᱭᱢᱟ ᱟᱱᱫᱳᱞᱚᱱ ᱦᱩᱭ ᱠᱟᱱᱟ, ᱵᱷᱤᱰᱤᱭᱳ ᱠᱞᱤᱯᱤᱝ ᱯᱮ ᱧᱮᱞᱟ, ᱟᱹᱰᱤ ᱩᱛᱟᱹᱨ ᱡᱟᱭᱜᱟ ᱨᱮ ᱢᱮᱱᱟᱜᱼᱟ᱾ ᱚᱸᱰᱮ ᱵᱤᱨᱟᱴ ᱵᱮᱯᱚᱠ ᱟᱱᱫᱳᱞᱚᱱ ᱛᱮᱭᱟᱨ ᱨᱟᱠᱟᱵ ᱦᱩᱭ ᱞᱮᱱᱟ, ᱟᱨ ᱠᱳᱞᱠᱟᱛᱟ ᱨᱮ ᱠᱮᱥ ᱦᱚᱸ ᱦᱩᱭ ᱞᱮᱱᱟ᱾ ᱟᱨ ᱚᱱᱟ ᱠᱮᱥ ᱨᱮᱱᱟᱜ ᱯᱨᱚᱛᱷᱚᱢ ᱥᱤᱝᱜᱮᱞ ᱵᱮᱧᱪ ᱨᱮᱠᱚ ᱵᱷᱟᱜᱟᱣ ᱮᱱᱟ ᱥᱚᱨᱠᱟᱨ᱾ ᱩᱱᱠᱩ ᱡᱟᱦᱟᱸ ᱜᱨᱟᱢ ᱥᱚᱵᱷᱟ ᱨᱮᱱᱟᱜ ᱫᱟᱭᱤᱛᱛᱚ, ᱜᱨᱟᱢ ᱥᱚᱵᱷᱟ ᱡᱟᱦᱟᱸ ᱦᱚᱲᱟᱜ ᱡᱟᱦᱟᱸ ᱫᱚᱥᱛᱚᱠᱷᱚᱛ ᱵᱟᱹᱱᱩᱜᱼᱟ, ᱛᱟᱨᱯᱚᱨ ᱯᱷᱚᱞᱮ ᱩᱱᱠᱩ ᱥᱚᱨᱠᱟᱨ ᱵᱷᱟᱜᱟᱣ ᱮᱱᱟ ᱠᱚ, ᱥᱴᱮ ᱚᱨᱰᱟᱨ ᱠᱚ ᱮᱢ ᱠᱮᱫᱟ᱾ ᱟᱨ ᱛᱚᱠᱷᱚᱱ ᱥᱤᱝᱜᱮᱞ ᱵᱮᱧᱪ ᱠᱚ ᱥᱚᱨᱠᱟᱨ ᱱᱤᱨᱞᱚᱡᱽᱡᱚ ᱞᱮᱠᱟ ᱰᱤᱵᱷᱤᱡᱚᱱ ᱵᱮᱧᱪ ᱨᱮ ᱪᱟᱞᱟᱣ ᱮᱱᱟ᱾ ᱟᱨ ᱰᱤᱵᱷᱤᱡᱚᱱ ᱨᱮ ᱵᱮᱧᱪ ᱨᱮ ᱠᱮᱥ ᱪᱟᱹᱞᱩᱜ ᱠᱟᱱᱟ᱾ ᱰᱤᱵᱷᱤᱡᱚᱱ ᱵᱮᱧᱪ ᱨᱮᱱᱟᱜ ᱥᱩᱱᱟᱹᱱᱤ ᱨᱮᱱᱟᱜ ᱫᱤᱱ ᱫᱚ ᱛᱤᱥ? 30 ᱡᱩᱱ 2021, ᱛᱮᱦᱮᱧ ᱫᱤᱱ ᱨᱮ᱾ ᱟᱸᱡᱚᱢ ᱢᱟᱵᱚᱱ, ᱪᱮᱫᱟᱜ ᱥᱮ ᱱᱚᱰᱮ ᱡᱩᱫᱤ ᱚᱱᱟ ᱴᱩᱨᱜᱟ ᱯᱟᱣᱟᱨ ᱯᱟᱢᱯ ᱥᱴᱳᱨᱮᱡᱽ ᱯᱨᱚᱠᱚᱞᱯᱚ ᱦᱩᱭᱩᱜᱼᱟ, ᱛᱟᱦᱚᱞᱮ ᱡᱟᱦᱟᱸ ᱞᱮᱠᱟ ᱟᱵᱚ ᱚᱱᱠᱟ ᱪᱟᱹᱭ ᱪᱟᱢᱯᱟᱜᱟᱲ, ᱵᱟᱫᱚᱞᱤᱜᱟᱲ ᱠᱷᱚᱱ ᱠᱚ ᱞᱟᱜᱟᱣ ᱟᱠᱟᱫ ᱵᱚᱱᱟ, ᱟᱨᱚ ᱟᱭᱢᱟ ᱡᱟᱭᱜᱟ ᱠᱷᱚᱱ ᱠᱚ ᱞᱟᱜᱟᱣ ᱟᱹᱜᱩ ᱟᱠᱟᱫ ᱵᱚᱱᱟ, ᱱᱚᱰᱮ ᱴᱟᱴᱟ ᱱᱚᱜᱚᱨ ᱢᱮᱱ ᱵᱚᱱ, ᱥᱮ ᱱᱚᱛᱮ ᱢᱟᱱᱮ ᱡᱟᱦᱟᱸ ᱫᱚ ᱪᱟᱱᱰᱤᱞ ᱵᱚᱱ ᱢᱮᱱ, ᱫᱩᱨᱜᱟᱯᱩᱨ ᱵᱚᱱ ᱢᱮᱱ, ᱨᱟᱩᱨᱠᱮᱞᱟ ᱵᱚᱱ ᱢᱮᱱ, ᱪᱤᱛᱛᱚᱨᱚᱧᱡᱚᱱ ᱢᱮᱱ, ᱡᱟᱦᱟᱸ ᱠᱚᱨᱮ ᱠᱚ ᱞᱟᱜᱟᱣ ᱟᱠᱟᱫ ᱵᱚᱱᱟ, ᱟᱡᱚᱫᱤᱭᱟᱹ ᱵᱩᱨᱩ ᱨᱮ 84ᱴᱤ ᱟᱹᱛᱩ ᱵᱟᱹᱭ ᱵᱟᱹᱭ ᱛᱮᱠᱚ ᱞᱟᱜᱟ ᱵᱚᱱᱟ᱾ ᱱᱮ ᱛᱟᱠᱚ ᱢᱤᱫᱴᱮᱱ ᱯᱞᱮᱱᱤᱝ ᱛᱟᱠᱚ᱾ ᱛᱟᱦᱞᱮ ᱟᱵᱚ ᱡᱟᱦᱟᱸ ᱟᱱᱟᱴ ᱛᱟᱦᱮᱸ ᱠᱟᱱᱟ 1855 ᱥᱟᱞ ᱨᱮᱱᱟᱜ ᱯᱩᱭᱞᱟᱹ ᱥᱮᱱ, ᱚᱱᱟ ᱟᱱᱟᱴ ᱢᱮᱱᱟᱜ ᱜᱮᱭᱟ᱾ ᱟᱨ ᱫᱩᱨᱵᱷᱟᱜᱽᱜᱚ ᱵᱤᱥᱚᱭ, ᱞᱟᱡᱟᱯᱟᱲᱟ ᱨᱮᱱᱟᱜ ᱵᱤᱥᱚᱭ ᱪᱮᱫ ᱵᱚᱱ ᱢᱮᱱᱟ, ᱡᱮ ᱚᱸᱰᱮ ᱥᱩᱯᱨᱤᱢ ᱠᱳᱨᱴ 13 ᱯᱷᱮᱵᱽᱨᱩᱣᱟᱨᱤ 2019, ᱮᱢᱚᱱ ᱢᱤᱫᱴᱮᱱ ᱥᱩᱯᱨᱤᱢ ᱠᱳᱨᱴ ᱡᱟᱦᱟᱸ ᱪᱮᱛᱟᱱ ᱨᱮ ᱡᱚᱛᱚ ᱠᱷᱚᱱ ᱵᱮᱥᱤ ᱵᱷᱚᱨᱥᱟ, ᱚᱱᱟ ᱢᱤᱫᱴᱮᱱ ᱨᱟᱭ ᱮᱢ ᱠᱮᱫᱟᱭ, ᱡᱟᱦᱟᱸ ᱫᱚ ᱚᱨᱩᱱᱟᱵᱷ ᱢᱤᱥᱨᱚ, ᱩᱱᱤ ᱦᱚᱸ ᱢᱤᱥᱨᱚ ᱫᱤᱠᱩ ᱪᱷᱟᱹᱛᱤᱠ, ᱮᱢᱚᱱ ᱢᱤᱫᱴᱮᱱ ᱨᱟᱭ ᱮᱢ ᱠᱮᱫᱟ ᱡᱮ ᱡᱟᱦᱟᱸ ᱛᱤᱱᱟᱹᱜ ᱟᱹᱫᱤᱵᱟᱹᱥᱤ ᱵᱤᱨ ᱵᱩᱨᱩ ᱠᱚᱨᱮ ᱢᱮᱱᱟᱜ ᱠᱚᱣᱟ, ᱵᱤᱨ ᱵᱩᱨᱩ ᱜᱮᱵᱚᱱ ᱛᱟᱦᱮᱱᱟ, ᱵᱤᱨ ᱠᱚᱨᱮ ᱢᱮᱱᱟᱜ ᱠᱚᱣᱟ ᱥᱟᱱᱟᱢ 23.75 ᱞᱚᱠᱠᱷᱚ ᱯᱷᱮᱢᱤᱞᱤ ᱵᱩᱨᱩ ᱠᱷᱚᱱ ᱞᱟᱜᱟ ᱨᱮᱱᱟᱜ, ᱵᱤᱨ ᱵᱩᱨᱩ ᱠᱷᱚᱱ ᱞᱟᱜᱟ ᱨᱮᱱᱟᱜ ᱠᱚ ᱠᱩᱨᱩᱢᱩᱴᱩ ᱠᱮᱫᱟ, ᱥᱩᱯᱨᱤᱢ ᱠᱳᱨᱴ ᱨᱟᱭ ᱮᱢ ᱠᱮᱫᱟ᱾ ᱮᱠᱷᱚᱱ ᱥᱴᱮ ᱚᱨᱰᱟᱨ ᱢᱮᱱᱟᱜᱼᱟ᱾ ᱛᱤᱱᱟᱹᱜ ᱞᱟᱡᱟᱯᱟᱲᱟ ᱨᱮᱱᱟᱜ ᱠᱟᱛᱷᱟ᱾ ᱱᱚᱜᱼᱚᱭ ᱛᱟᱵᱚᱱ ᱟᱵᱚ ᱯᱷᱩᱨᱜᱟᱹᱞ ᱵᱷᱟᱨᱚᱛ ᱫᱤᱥᱚᱢ᱾ ᱢᱤᱫᱴᱮᱱ ᱜᱮ ᱨᱤᱯᱳᱨᱴ ᱢᱮᱱᱟᱜᱼᱟ, ᱥᱟᱢᱟᱱᱱᱚ ᱢᱤᱫᱴᱮᱱ ᱨᱤᱯᱳᱨᱴ, 2008 ᱥᱟᱞ ᱨᱮᱱᱟᱜ Annual Report of Central for Science and Environment, 2008 ᱥᱟᱞ ᱨᱮᱱᱟᱜ ᱨᱤᱯᱳᱨᱴ᱾ ᱛᱤᱦᱤᱧ ᱦᱟᱹᱵᱤᱡ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱛᱤᱦᱤᱧ ᱦᱟᱹᱵᱤᱡ ᱛᱮ 1.64 ᱞᱟᱠᱷ ᱦᱮᱠᱴᱚᱨ ᱵᱚᱱᱚᱵᱷᱩᱢᱤ ᱫᱷᱚᱝᱥᱚ ᱟᱠᱟᱱᱟ᱾ 25,000 ᱯᱨᱚᱠᱟᱨ ᱫᱟᱨᱮ ᱮᱠᱫᱚᱢ ᱛᱚᱪᱱᱚᱪ, ᱢᱟᱱᱮ ᱵᱤᱞᱩᱯᱛᱚ ᱟᱠᱟᱱᱟ᱾ 520 ᱯᱨᱚᱡᱟᱛᱤ ᱨᱮᱱ ᱢᱟᱱᱮ ᱡᱤᱭᱟᱹᱞᱤ ᱠᱚ ᱫᱷᱚᱝᱥᱚ ᱟᱠᱟᱱᱟ᱾ 3.50 ᱠᱳᱴᱤ ᱢᱟᱹᱱᱢᱤ ᱠᱚ ᱩᱪᱪᱷᱮᱫ ᱟᱠᱟᱱᱟ, ᱢᱟᱭᱜᱨᱮᱴ ᱟᱠᱟᱱᱟ ᱠᱚ ᱚᱸᱰᱮ ᱠᱷᱚᱱ᱾ ᱟᱨ ᱚᱱᱟ ᱵᱷᱤᱛᱤᱨ ᱨᱮ 2.60 ᱠᱳᱴᱤ ᱢᱟᱹᱱᱢᱤ ᱫᱚ ᱦᱩᱭᱩᱜ ᱠᱟᱱᱟ ᱠᱚ ᱟᱹᱫᱤᱵᱟᱹᱥᱤ᱾ ᱛᱟᱦᱞᱮ ᱡᱚᱞ ᱡᱚᱝᱜᱚᱞ ᱡᱚᱢᱤ ᱨᱮᱱᱟᱜ ᱡᱟᱦᱟᱸ ᱟᱹᱭᱫᱟᱹᱨ, ᱚᱱᱟ ᱟᱹᱭᱫᱟᱹᱨ ᱟᱵᱚ ᱩᱱ ᱡᱚᱠᱷᱟᱱ ᱦᱚᱸᱠᱚ ᱨᱟᱡᱽ ᱨᱮᱱᱟᱜ ᱠᱩᱨᱩᱢᱩᱴᱩ ᱞᱮᱫᱟ, ᱱᱮᱥ ᱱᱤᱛᱟᱹᱨ ᱱᱟᱦᱟᱜ ᱚᱠᱛᱚ ᱨᱮᱦᱚᱸ, ᱱᱤᱛᱟᱜ ᱚᱠᱛᱚ ᱨᱮᱦᱚᱸ ᱥᱚᱢᱟᱱ ᱟᱱᱟᱴ ᱢᱮᱱᱟᱜᱼᱟ, ᱨᱮᱞᱤᱵᱷᱮᱱᱴ ᱢᱮᱱᱟᱜ ᱜᱮᱭᱟ᱾ ᱚᱱᱟ ᱥᱟᱱᱛᱟᱞ ᱦᱩᱞ ᱨᱮᱱᱟᱜ, ᱚᱱᱟ ᱨᱮᱱᱟᱜ ᱥᱤᱠᱷᱱᱟᱹᱛ ᱨᱮᱱᱟᱜ, ᱚᱱᱟ ᱨᱮᱱᱟᱜ ᱮᱱᱮᱢ ᱨᱮᱱᱟᱜ᱾ ᱥᱮᱠᱮᱱᱰ ᱯᱚᱭᱮᱱᱴ, ᱚᱱᱟ ᱫᱚ ᱦᱩᱭᱩᱜ ᱠᱟᱱᱟ ᱪᱮᱫ? ᱚᱱᱟ ᱥᱚᱸᱜᱮ ᱢᱮᱱᱟᱜᱼᱟ ᱥᱚᱝᱨᱚᱠᱠᱷᱚᱱ ᱨᱮᱱᱟᱜ ᱟᱹᱭᱫᱟᱹᱨ᱾ ᱟᱵᱚ ᱯᱷᱩᱨᱜᱟᱹᱞ ᱵᱷᱟᱨᱚᱛ ᱫᱤᱥᱚᱢ ᱨᱮ ᱥᱚᱝᱵᱤᱫᱷᱟᱱ ᱨᱮ ᱥᱚᱝᱨᱚᱠᱠᱷᱚᱱ ᱤᱫᱤ ᱠᱟᱛᱮ ᱟᱭᱢᱟ, ᱢᱟᱱᱮ, ᱟᱵᱚ ᱚᱞ ᱦᱩᱭ ᱠᱟᱱᱟ, ᱛᱚᱞ ᱦᱩᱭ ᱠᱟᱱᱟ, ᱪᱟᱦᱮ, ᱢᱟᱱᱮ, ᱪᱟᱹᱠᱨᱤ ᱱᱚᱠᱨᱤ, ᱚᱱᱟᱨᱮ ᱚᱞᱚᱜ ᱯᱟᱲᱦᱟᱣ ᱨᱮ ᱮᱵᱚᱝ ᱨᱟᱡᱽᱟᱹᱨᱤ ᱵᱮᱵᱚᱥᱛᱷᱟ ᱨᱮ ᱵᱚᱱᱫᱮᱡ ᱨᱮ ᱥᱮᱞᱮᱫ ᱞᱟᱹᱜᱤᱫ᱾ ᱢᱮᱱᱠᱷᱟᱱ ᱪᱤᱠᱟᱹᱭᱮᱱᱟ ᱚᱸᱰᱮ? ᱚᱫᱽᱵᱷᱩᱛ ᱢᱤᱫᱴᱮᱱ ᱡᱚᱜᱟ ᱠᱷᱤᱪᱩᱲᱤ ᱱᱤᱭᱚᱢ ᱪᱤᱠᱟ ᱠᱮᱫᱟ ᱠᱚ? ᱚᱸᱰᱮ ᱫᱚ ᱯᱚᱯᱩᱞᱮᱥᱚᱱ ᱣᱟᱭᱤᱡ ᱨᱤᱡᱟᱨᱵᱷᱮᱥᱚᱱ ᱯᱚᱞᱤᱥᱤ ᱠᱟᱨᱡᱚᱠᱚᱨ ᱨᱮᱭᱟᱜ᱾ ᱥᱮᱱᱴᱨᱟᱞ ᱨᱮᱫᱚ 7.5, ᱥᱴᱮᱴ ᱨᱮᱫᱚ 6%, ᱟᱨ ᱵᱷᱟᱭ ᱯᱩᱨᱩᱞᱤᱭᱟᱹ ᱨᱮ 23% ᱢᱮᱱᱟᱜ ᱞᱮᱭᱟ ᱟᱞᱮ ᱫᱚ᱾ ᱛᱟᱦᱞᱮ ᱡᱩᱫᱤ ᱥᱮᱱᱴᱨᱟᱞ ᱨᱮ ᱦᱩᱭᱩᱜᱼᱟ 7.5 ᱟᱨ ᱥᱴᱮᱴ ᱨᱮ ᱡᱩᱫᱤ 6%, ᱛᱟᱦᱞᱮ ᱯᱩᱨᱩᱞᱤᱭᱟᱹ ᱨᱮ 23% ᱫᱚᱞᱮ ᱪᱤᱠᱟᱹᱭᱟ? ᱟᱞᱮ ᱦᱚᱸ 6% ᱜᱮ᱾ ᱫᱟᱭᱟ ᱜᱮ ᱟᱞᱮᱨᱮᱱ ᱵᱟᱹᱵᱩ ᱢᱟᱹᱭ ᱛᱟᱠᱚ ᱠᱚᱞᱮᱡᱽ, ᱞᱟᱞᱯᱩᱨ ᱠᱚᱞᱮᱡᱽ ᱠᱚ ᱦᱮᱡ ᱞᱮᱱᱟ ᱵᱷᱚᱨᱛᱤ ᱞᱟᱹᱜᱤᱫ, "ᱜᱚᱢᱠᱮ, ᱟᱞᱮ ᱥᱤᱴ ᱵᱟᱹᱱᱩᱜ ᱛᱟᱞᱮᱭᱟ᱾" "ᱵᱟᱹᱱᱩᱜ ᱛᱟᱯᱮᱭᱟ ᱵᱟᱹᱵᱩ, ᱟᱯᱮ ᱫᱚ 6%᱾" ᱟᱹᱰᱤ ᱟᱹᱰᱤ ᱚᱫᱽᱵᱷᱩᱛ ᱚᱫᱽᱵᱷᱩᱛ ᱠᱟᱛᱷᱟ᱾ ᱞᱟᱞᱯᱩᱨ ᱠᱚᱞᱮᱡᱽ ᱨᱮ ᱡᱚᱠᱷᱚᱱ ᱮᱰᱢᱤᱥᱚᱱ ᱮ ᱧᱮᱞᱮᱜᱼᱟ ᱡᱮ ᱡᱟᱦᱟᱸᱭ ᱠᱚ ᱧᱩᱨ ᱛᱟᱦᱮᱱᱟ ᱩᱱᱠᱩ ᱫᱚ ᱮᱥᱴᱤ, ᱚᱸᱰᱮ 42, ᱯᱨᱟᱭ 40-42% ᱦᱚᱲ ᱢᱮᱱᱟᱜ ᱠᱚᱣᱟ ᱚᱱᱟ ᱞᱟᱞᱯᱩᱨ ᱥᱟᱨᱟᱣᱩᱱᱰᱤᱝ ᱨᱮ ᱮᱞᱟᱠᱟ ᱨᱮ᱾ ᱨᱤᱡᱟᱨᱵᱷᱮᱥᱚᱱ ᱫᱚ 6%᱾ ᱛᱤᱱᱟᱹᱜ ᱢᱟᱨᱯᱮᱪ᱾ ᱡᱟᱦᱟᱸ ᱠᱚ ᱴᱮᱢᱯᱳᱨᱟᱨᱤ ᱡᱟᱦᱟᱸ ᱯᱳᱥᱴ ᱠᱟᱱᱟ, ᱡᱟᱦᱟᱸ ᱫᱚ ᱠᱚᱱᱴᱨᱟᱠᱪᱩᱭᱟᱞ ᱯᱳᱥᱴ ᱠᱟᱱᱟ, ᱱᱳ ᱨᱤᱡᱟᱨᱵᱷᱮᱥᱚᱱ᱾ ᱡᱮᱢᱚᱱ ᱦᱩᱭᱩᱜ ᱠᱟᱱᱟ ᱟᱵᱚᱣᱟᱜ ᱠᱚᱞᱮᱡᱽ ᱠᱚᱨᱮ ᱜᱮᱥᱴ ᱞᱮᱠᱪᱟᱨ ᱠᱚ ᱦᱟᱛᱟᱣ, ᱜᱮᱥᱴ ᱢᱟᱱᱮ ᱴᱤᱪᱟᱨ ᱠᱚ ᱦᱟᱛᱟᱣ ᱠᱮᱫ ᱠᱚᱣᱟ, ᱯᱮᱨᱟ ᱴᱤᱪᱟᱨ ᱠᱚ ᱦᱟᱛᱟᱣ ᱠᱮᱫ ᱠᱚᱣᱟ, ᱩᱠᱩᱨ ᱵᱚᱱ ᱧᱟᱢ ᱠᱟᱫᱟ? ᱛᱚ ᱱᱚᱝᱠᱟ ᱧᱮᱞᱚᱜ ᱠᱟᱱᱟ, ᱱᱟᱥᱮᱱᱟᱜ ᱟᱹᱰᱤ ᱩᱛᱟᱹᱨ ᱡᱤᱱᱤᱥ, ᱩᱱᱟᱹᱜ ᱯᱚᱭᱮᱱᱴ ᱫᱚ ᱵᱟᱹᱧ ᱢᱮᱱᱟ, ᱠᱟᱨᱚᱱ ᱚᱠᱛᱚ ᱟᱹᱰᱤ ᱜᱮ ᱯᱟᱨᱚᱢ ᱤᱫᱤᱜ ᱠᱟᱱᱟ᱾ ᱛᱚ ᱚᱸᱰᱮ ᱵᱚᱱ ᱧᱮᱞᱟ ᱡᱮ ᱩᱪᱪᱚ ᱥᱤᱠᱠᱷᱟ ᱯᱨᱚᱛᱤᱥᱴᱷᱟᱱ ᱡᱟᱦᱟᱸ ᱫᱚ ᱟᱭᱟᱭᱮᱢ, ᱟᱭᱟᱭᱴᱤ ᱢᱮᱱᱟᱜᱼᱟ, ᱚᱱᱟ ᱠᱚᱨᱮ ᱵᱟᱹᱱᱩᱜᱼᱟ ᱨᱤᱡᱟᱨᱵᱷᱮᱥᱚᱱ, 30 ᱯᱚᱭᱮᱱᱴ ᱨᱳᱥᱴᱟᱨ ᱨᱮᱱᱟᱜ ᱠᱩᱨᱩᱢᱩᱴᱩᱭᱮᱫᱟ᱾ ᱟᱨ ᱚᱱᱟ ᱥᱟᱶ ᱥᱟᱶᱛᱮ ᱥᱩᱯᱨᱤᱢ ᱠᱳᱨᱴ 9 ᱯᱷᱮᱵᱽᱨᱩᱣᱟᱨᱤ 2020 ᱢᱮᱱ ᱜᱚᱫ ᱠᱟᱫᱟᱭ, ᱟᱨᱚ ᱥᱩᱯᱨᱤᱢ ᱠᱳᱨᱴ ᱢᱤᱫᱴᱮᱱ ᱨᱟᱭ ᱮᱢ ᱜᱚᱫ ᱠᱟᱫᱟᱭ᱾ ᱪᱮᱫ ᱨᱟᱭ ᱮᱢᱟᱫᱟ? ᱨᱟᱭ ᱮᱢᱟᱫᱟ ᱡᱮ ᱨᱤᱡᱟᱨᱵᱷᱮᱥᱚᱱ ᱟᱨ ᱟᱹᱫᱤᱵᱟᱹᱥᱤদের মানে রিজার্ভেশন আর মৌলিক অধিকার নয়, সাংবিধানিক অধিকার নয়, ওটা রাজ্যের ব্যাপার। বাহ রে বাহ! ᱱᱚᱛᱮ ᱫᱚ ᱢᱮᱱᱫᱟ ᱨᱤᱡᱟᱨᱵᱷᱮᱥᱚᱱ ᱫᱚ ᱢᱳᱣᱞᱤᱠ ᱚᱫᱷᱤᱠᱟᱨ ᱵᱟᱝ ᱠᱟᱱᱟ, ᱥᱟᱝᱵᱤᱫᱷᱟᱱᱤᱠ ᱚᱫᱷᱤᱠᱟᱨ ᱫᱚ ᱵᱟᱝ ᱠᱟᱱᱟ᱾ ᱢᱚᱦᱟᱢᱟᱱᱱᱚ ᱥᱩᱯᱨᱤᱢ ᱠᱳᱨᱴ ᱡᱟᱦᱟᱸᱭ ᱵᱤᱨᱩᱫᱽ ᱨᱮ ᱢᱚᱦᱟᱢᱟᱱᱱᱚ ᱠᱟᱛᱷᱟ ᱵᱟᱢ ᱢᱮᱱ ᱞᱮᱠᱷᱟᱡ ᱫᱚ ᱡᱮᱞ ᱡᱚᱨᱤᱢᱟᱱᱟ ᱢᱮᱭᱟ, ᱩᱱᱤ ᱱᱚᱝᱠᱟᱱ ᱠᱟᱛᱷᱟᱭ ᱞᱟᱹᱭ ᱠᱮᱫᱟ᱾ ᱢᱤᱫ ᱥᱮᱫ ᱫᱚᱭ ᱢᱮᱱᱫᱟ ᱨᱤᱡᱟᱨᱵᱷᱮᱥᱚᱱ ᱫᱚ ᱢᱳᱣᱞᱤᱠ ᱚᱫᱷᱤᱠᱟᱨ ᱵᱟᱝ ᱠᱟᱱᱟ, ᱟᱨ ᱱᱚᱛᱮ 124 ᱟᱢᱮᱱᱰᱢᱮᱱᱴ 2019 ᱦᱩᱭᱱᱟ, ᱟᱨ ᱪᱮᱫ ᱠᱚ ᱢᱮᱱ ᱠᱮᱫᱟ? 10% reservation for economically weaker section of the general category. ᱵᱟᱦ, ᱵᱟᱨᱮ ᱢᱚᱦᱟᱢᱟᱱᱱᱚ ᱟᱫᱟᱞᱚᱛ᱾ ᱦᱩᱭᱩᱜ ᱠᱟᱱᱟ, ᱟᱭᱢᱟ ᱢᱮᱱᱟᱜᱼᱟ᱾ ᱟᱨ ᱡᱚᱛᱚ ᱠᱷᱚᱱ ᱵᱷᱚᱭᱚᱝᱠᱚᱨ ᱡᱤᱱᱤᱥ ᱡᱟᱦᱟᱸ ᱱᱤᱛ ᱵᱟᱵᱚᱱ ᱢᱮᱫ ᱞᱩᱛᱩᱨᱟᱜ ᱠᱟᱱᱟ, ᱪᱮᱥᱴᱟᱭ ᱫᱟᱵᱚᱱ, ᱟᱨ ᱵᱟᱵᱚᱱ ᱢᱮᱫ ᱞᱩᱛᱩᱨ ᱠᱟᱱᱟ, ᱚᱱᱟ ᱫᱚ ᱠᱟᱱᱟ ᱵᱷᱩᱣᱟᱹ ᱮᱥᱴᱤ ᱥᱟᱨᱴᱤᱯᱷᱤᱠᱮᱴ᱾ ᱟᱹᱰᱤ ᱠᱟᱭᱫᱟ ᱠᱟᱛᱮ ᱡᱟᱦᱟᱸ ᱛᱤᱱᱟᱹᱜ ᱮᱥᱮᱥᱥᱤ ᱦᱩᱭᱩᱜ ᱠᱟᱱ ᱛᱟᱦᱮᱸᱱ, ᱡᱟᱦᱟᱸ ᱫᱤᱭᱮ ᱯᱨᱟᱭᱢᱟᱨᱤ ᱱᱤᱭᱳᱜ ᱠᱟᱱ ᱛᱟᱦᱮᱸᱱ, ᱡᱚᱛᱚ ᱠᱚ ᱥᱮᱱᱴᱨᱟᱞᱟᱭᱤᱡ ᱠᱮᱫᱟ᱾ ᱪᱚᱞᱚ ᱠᱳᱞᱠᱟᱛᱟ ᱠᱷᱚᱱ ᱱᱤᱭᱳᱜ ᱦᱩᱭᱩᱜᱼᱟ, ᱠᱳᱱᱳ ᱰᱤᱥᱴᱨᱤᱠᱴ ᱨᱮ ᱨᱤᱠᱨᱩᱴᱢᱮᱱᱴ ᱵᱟᱹᱱᱩᱜᱼᱟ᱾ ᱟᱨ ᱪᱚᱞᱚ ᱢᱚᱞᱞᱤᱠ, ᱢᱚᱱᱰᱚᱞ, ᱥᱟᱣ, ᱪᱳᱣᱫᱷᱩᱨᱤ, ᱦᱟᱡᱽᱨᱟ, ᱟᱨᱚ ᱛᱤᱱᱟᱹᱜ ᱠᱚᱪᱚᱝ᱾ ᱟᱨ ᱞᱟᱡᱟ ᱯᱟᱲᱟ ᱡᱚᱛᱚ ᱜᱮ ᱠᱟᱛᱷᱟ, ᱱᱚᱜᱼᱚᱭ ᱢᱮᱱᱟᱜ ᱠᱚᱣᱟ ᱡᱟᱦᱟᱸᱭ ᱫᱚ ᱥᱟᱣᱩᱛᱷ 24 ᱯᱚᱨᱜᱚᱱᱟ ᱨᱮ, ᱱᱚᱜᱼᱚᱭ ᱞᱤᱥᱴ ᱧᱮᱞᱟᱯᱮ, 2019 ᱥᱟᱞ ᱨᱮᱱᱟᱜ ᱩᱰᱩᱠ ᱠᱟᱱᱟ, ᱟᱯᱟᱨ ᱯᱨᱟᱭᱢᱟᱨᱤ ᱤᱛᱛᱟᱫᱤ ᱠᱚ, ᱟᱨ ᱱᱤᱛ ᱦᱚᱸ ᱪᱟᱹᱞᱩᱜ ᱠᱟᱱ ᱜᱮᱭᱟ᱾ ᱚᱸᱰᱮ ᱢᱟᱦᱟᱛᱚ ᱠᱚ ᱚᱞ ᱮᱫᱟ ᱡᱮ ᱥᱟᱵ ᱠᱟᱥᱴ ᱥᱟᱱᱛᱟᱞᱤ᱾ ᱠᱩᱞᱤ ᱨᱮᱱᱟᱜ ᱨᱤᱞᱤᱵᱷᱮᱱᱴ ᱢᱮᱱᱟᱜᱼᱟ ᱥᱮ ᱵᱟᱹᱱᱩᱜᱼᱟ? ᱛᱤᱱᱟᱹᱜ ᱫᱤᱱ ᱵᱚ ᱥᱟᱦᱟᱣᱟ? ᱥᱤᱫᱩ ᱠᱟᱹᱱᱦᱩ ᱟᱹᱰᱤ ᱫᱤᱱ ᱠᱤᱱ ᱥᱟᱦᱟᱣ ᱞᱮᱫᱟ᱾ ᱱᱤᱭᱟᱹ ᱠᱟᱱᱟ ᱵᱟᱥᱛᱚᱵ ᱯᱚᱨᱤᱥᱛᱷᱤᱛᱤ᱾ ᱟᱨ ᱚᱱᱟ ᱥᱚᱸᱜᱮ ᱜᱮ ᱠᱷᱟᱴᱚ ᱢᱟᱪᱷᱟᱛᱮ ᱥᱚᱝᱵᱤᱫᱷᱟᱱ ᱨᱮᱱᱟᱜ ᱵᱤᱥᱮᱥ ᱠᱤᱪᱷᱩ ᱟᱢᱮᱱᱰᱢᱮᱱᱴ, ᱥᱤᱮᱱᱴᱤ, ᱮᱥᱯᱤᱴᱤ, ᱟᱹᱰᱤ ᱦᱚᱲ ᱠᱚ ᱠᱩᱨᱩᱢᱩᱴᱩ ᱠᱮᱫᱟ, ᱵᱮᱯᱚᱠ ᱟᱱᱫᱳᱞᱚᱱ ᱦᱩᱭ ᱞᱮᱱᱟ, ᱵᱟᱝ ᱠᱚ ᱫᱟᱲᱮ ᱠᱟᱫᱟ᱾ ᱟᱨ ᱚᱱᱟ ᱥᱟᱶ ᱥᱟᱶᱛᱮ ᱪᱤᱠᱟᱹᱣ ᱠᱟᱱᱟ, ᱢᱟᱱᱮ 20/3/2018, Prevention of SC ST Atrocity Amendment Act pass ᱞᱮᱱᱟ, ᱚᱞᱨᱮᱰᱤ ᱯᱟᱥ ᱞᱮᱱᱟ᱾ ᱮᱢᱚᱱ ᱟᱱᱫᱳᱞᱚᱱ ᱦᱩᱭᱱᱟ 2 ᱮᱯᱨᱤᱞ, ᱵᱟᱹᱧ ᱵᱟᱲᱟᱭᱟ ᱟᱯᱮ ᱛᱤᱱᱟᱹᱜ ᱜᱟᱱ ᱯᱮ ᱟᱸᱡᱚᱢ ᱮᱫᱟ, ᱛᱤᱱᱟᱹᱜ ᱜᱟᱱ ᱯᱮ ᱥᱮᱞᱮᱫ ᱞᱮᱱᱟ ᱚᱱᱟ ᱟᱱᱫᱳᱞᱚᱱ ᱨᱮ, ᱵᱟᱹᱧ ᱵᱟᱲᱟᱭᱟ᱾ ᱛᱚ ᱚᱸᱰᱮ ᱟᱞᱮ ᱞᱮ ᱥᱮᱞᱮᱫ ᱞᱮᱱᱟ, ᱯᱩᱨᱩᱞᱤᱭᱟᱹ ᱨᱮᱜᱮ ᱦᱩᱭ ᱞᱮᱱᱟ, ᱟᱭᱢᱟ ᱡᱟᱭᱜᱟ ᱨᱮ ᱦᱩᱭ ᱞᱮᱱᱟ, ᱯᱩᱨᱩᱞᱤᱭᱟᱹ ᱦᱩᱭ ᱞᱮᱱᱟ᱾ ᱵᱮᱯᱚᱠ ᱟᱱᱫᱳᱞᱚᱱ, ᱵᱷᱟᱨᱚᱛ ᱵᱚᱱᱫᱷ, 2 ᱮᱯᱨᱤᱞ ᱵᱷᱟᱨᱚᱛ ᱵᱚᱱᱫᱷ ᱦᱩᱭᱱᱟ 2018 ᱥᱟᱞ ᱨᱮ᱾ 12 ᱡᱚᱱ ᱮᱱ ᱦᱤᱞᱳᱜ ᱢᱤᱪᱷᱤᱞ ᱨᱮᱠᱚ ᱜᱚᱡ ᱞᱮᱫ ᱠᱚᱣᱟ᱾ ᱟᱹᱫᱤᱵᱟᱹᱥᱤ ᱠᱚ ᱜᱚᱡ ᱦᱚᱪᱚ ᱞᱮᱱᱟ ᱢᱤᱪᱷᱤᱞ ᱨᱮ, ᱢᱤᱪᱷᱤᱞ ᱪᱮᱛᱟᱱ ᱨᱮ ᱜᱩᱞᱤ ᱦᱩᱭ ᱞᱮᱱᱟ᱾ ᱟᱨ ᱟᱢ ᱡᱩᱫᱤ ᱱᱚᱣᱟ ᱠᱚ ᱱᱤᱭᱮᱢ ᱢᱮᱱᱟ, ᱱᱚᱣᱟ ᱠᱚ ᱱᱤᱭᱮᱢ ᱢᱩᱵᱷᱢᱮᱱᱴᱟ, ᱛᱟᱦᱚᱞᱮ ᱠᱷᱟᱱ ᱜᱮ ᱟᱢ ᱫᱚ ᱪᱮᱫ? ᱟᱢ ᱫᱚ ᱦᱩᱭᱩᱜ ᱠᱟᱱᱟᱢ Unlawful Activities Prevention Act 2019᱾ ᱪᱚᱞᱚ, ᱪᱚᱞᱚ, ᱡᱮᱞ ᱪᱚᱞᱚ, ᱢᱟᱣᱵᱟᱫᱤ ᱠᱟᱱᱟᱢ ᱟᱢ, ᱟᱨᱵᱟᱱ ᱱᱚᱠᱥᱟᱞᱤᱥᱴ ᱠᱟᱱᱟᱢ, ᱵᱩᱫᱽᱫᱷᱤᱡᱤᱵᱤ ᱯᱨᱚᱯᱷᱮᱥᱟᱨ, ᱟᱨᱵᱟᱱ ᱱᱚᱠᱥᱟᱞᱤᱥᱴ᱾ ᱟᱱᱫᱳᱞᱚᱱ ᱨᱮᱢ ᱦᱮᱞᱟᱜᱼᱟ, ᱰᱤᱮᱢ ᱚᱯᱷᱤᱥ ᱮᱢ ᱜᱷᱮᱨᱟᱣᱟ᱾ ᱱᱚᱠᱥᱟᱞᱵᱟᱫᱤ ᱠᱟᱨᱡᱚᱠᱚᱞᱟᱯ, 42ᱴᱤ ᱚᱨᱜᱟᱱᱟᱭᱡᱮᱥᱚᱱ ᱵᱚᱱᱫᱚᱭᱮᱱᱟ᱾ ᱫᱟᱭᱟᱜᱮ ᱡᱷᱟᱲᱠᱷᱚᱸᱰ ᱨᱮ ᱯᱨᱟᱭ 8 ᱠᱷᱚᱱ 10 ᱦᱟᱡᱟᱨ ᱢᱟᱹᱱᱢᱤ ᱠᱚ ᱡᱮᱞ ᱞᱮᱫ ᱠᱚᱣᱟ᱾ ᱦᱮᱢᱚᱱᱛ ᱥᱚᱨᱠᱟᱨ ᱦᱮᱡ ᱮᱱᱟ, ᱪᱷᱟᱲᱟᱣ ᱠᱮᱫ ᱠᱚᱣᱟᱭ᱾ ᱟᱨ ᱪᱮᱫ? ᱵᱤᱱᱟ ᱠᱟᱨᱚᱱ ᱛᱮ ᱡᱮᱞ, 7 ᱵᱚᱪᱷᱚᱨ, ᱥᱚᱢᱯᱚᱛᱛᱤ ᱵᱟᱡᱮᱭᱟᱯᱛᱚ᱾ ᱮᱢᱚᱱ ᱪᱮᱫ ᱱᱩᱠᱩ ᱜᱚᱴᱷᱚᱱ ᱠᱮᱫᱟ ᱠᱚ NIA, ᱚᱱᱟ ᱫᱚ ᱦᱩᱭᱩᱜ ᱠᱟᱱᱟ ᱤᱱᱵᱷᱮᱥᱴᱤᱜᱮᱥᱚᱱ, ᱢᱟᱱᱮ ᱱᱩᱠᱩ ᱡᱟᱦᱟᱸᱭ ᱠᱟᱱᱟ ᱠᱚ ᱱᱮᱥᱱᱟᱞ ᱤᱱᱵᱷᱮᱥᱴᱤᱜᱮᱥᱚᱱ ᱮᱡᱮᱱᱥᱤ, ᱡᱮ ᱠᱳᱱᱳ ᱥᱴᱮᱴ ᱨᱮ ᱦᱮᱞᱟᱣ ᱠᱟᱛᱮ ᱚᱠᱚᱭᱟᱜ ᱯᱟᱨᱢᱤᱥᱚᱱ ᱪᱷᱟᱲᱟ ᱜᱮ ᱩᱱᱠᱩ ᱠᱚ ᱟᱢ ᱜᱨᱮᱯᱛᱟᱨ ᱫᱟᱲᱮᱭᱟᱜᱼᱟ, ᱟᱴᱚᱠ ᱫᱟᱲᱮᱭᱟᱜᱼᱟ᱾ ᱟᱨ ᱱᱚᱛᱮ 9 ᱰᱤᱥᱮᱢᱵᱚᱨ 2018 ᱥᱟᱞ ᱵᱤᱥᱥᱚ ᱟᱹᱫᱤᱵᱟᱹᱥᱤ ᱫᱤᱵᱚᱥ ᱜᱚᱴᱟ ᱡᱟᱭᱜᱟ ᱨᱮᱵᱚᱱ ᱯᱟᱞᱚᱱ ᱮᱫᱟ᱾ ᱟᱨ ᱫᱤᱞᱞᱤ ᱡᱚᱱᱛᱚᱨ ᱢᱚᱱᱛᱚᱨ ᱥᱟᱢᱟᱝ ᱨᱮ ᱥᱚᱝᱵᱤᱫᱷᱟᱱ ᱠᱚ ᱨᱟᱯᱟᱜ ᱮᱫᱟ, ᱟᱹᱫᱤᱵᱟᱹᱥᱤ ᱢᱩᱨᱫᱟᱵᱟᱫ, ᱵᱤ ᱟᱨ ᱟᱢᱵᱮᱫᱠᱚᱨ ᱢᱩᱨᱫᱟᱵᱟᱫ᱾ ᱱᱤᱱᱟᱹᱜ ᱛᱟᱠᱚ ᱠᱷᱚᱢᱚᱛᱟ ᱱᱟᱦᱟᱜ ᱨᱮᱱ ᱱᱩᱠᱩ ᱪᱷᱟᱹᱛᱤᱠ ᱡᱟᱹᱛᱤ ᱡᱟᱦᱟᱸᱭ ᱫᱚ ᱥᱚᱨᱠᱟᱨᱤ ᱠᱷᱚᱢᱚᱛᱟ ᱨᱮᱠᱚ ᱫᱩᱲᱩᱵ ᱟᱠᱟᱱᱟ᱾ ᱪᱤᱠᱤ ᱯᱟᱹᱨᱥᱤ ᱨᱮᱱᱟᱜ ᱥᱮᱢ ᱥᱚᱢᱚᱥᱥᱟ᱾ 2012 ᱥᱟᱞ ᱨᱮ Second Official Language Amendment Act ᱛᱮᱦᱮᱧ ᱦᱟᱹᱵᱤᱡ ᱛᱮ ᱱᱤᱭᱳᱜᱽ ᱵᱟᱝ ᱦᱩᱭ ᱞᱮᱱᱟ ᱜᱚᱴᱟ ᱫᱩᱱᱤᱭᱟᱹ ᱨᱮ᱾ ᱪᱮᱥᱴᱟ ᱠᱟᱱᱟ, ᱯᱚᱪᱷᱤᱢ ᱵᱟᱝᱞᱟ ᱨᱮ ᱦᱟᱛᱟᱣ ᱦᱩᱭ ᱠᱟᱱᱟ ᱡᱮ 1 ᱠᱷᱚᱱ ᱚᱱᱛᱚᱛᱚ ᱤᱭᱩᱱᱤᱵᱷᱟᱨᱥᱤᱴᱤ ᱞᱮᱵᱮᱞ ᱵᱚᱱ ᱠᱩᱨᱩᱢᱩᱴᱩ ᱠᱟᱫᱟ᱾ ᱞᱟᱞᱜᱚᱲ ᱨᱮ ᱵᱟᱨᱭᱟ ᱚᱱᱟᱨᱥ ᱡᱷᱤᱡ ᱠᱟᱱᱟ, ᱵᱟᱸᱠᱩᱲᱟ ᱤᱭᱩᱱᱤᱵᱷᱟᱨᱥᱤᱴᱤ ᱨᱮ ᱵᱟᱨᱭᱟ ᱚᱱᱟᱨᱥ ᱡᱷᱤᱡ ᱠᱟᱱᱟ, ᱥᱟᱭᱮᱱᱥ ᱡᱷᱤᱡ ᱠᱟᱱᱟ᱾ ᱴᱤᱪᱟᱨ ᱯᱤᱪᱟᱨ ᱱᱤᱭᱳᱜᱽ ᱨᱮᱱᱟᱜ ᱠᱳᱱᱳ ᱵᱮᱯᱟᱨ ᱵᱟᱹᱱᱩᱜᱼᱟ, ᱚᱱᱟ ᱠᱚᱫᱚ ᱮᱠᱷᱚᱱ ᱵᱟᱝ ᱦᱩᱭ ᱠᱟᱱᱟ᱾ ᱜᱤᱫᱽᱨᱟᱹ ᱠᱚ ᱠᱷᱚᱵᱚᱨ ᱯᱮ ᱦᱟᱛᱟᱣᱟ, ᱞᱟᱞᱜᱚᱲ ᱥᱩᱨ ᱨᱮ ᱡᱟᱦᱟᱸᱭ ᱚᱲᱟᱜ ᱢᱮᱱᱟᱜᱼᱟ, ᱠᱷᱚᱵᱚᱨ ᱯᱮ ᱦᱟᱛᱟᱣᱟ, ᱛᱤᱱᱟᱹᱜ ᱯᱨᱚᱯᱷᱮᱥᱟᱨ, ᱛᱤᱱᱟᱹᱜ ᱮᱴᱟᱜ ᱢᱟᱪᱮᱫ ᱠᱚ ᱚᱸᱰᱮ ᱠᱚ ᱵᱟᱦᱟᱞ ᱟᱠᱟᱱᱟ, ᱛᱤᱱᱟᱹᱜ ᱠᱞᱟᱥ ᱠᱚ ᱦᱟᱛᱟᱣ ᱮᱫᱟ᱾ ᱵᱟᱨᱭᱟ ᱥᱮᱢᱤᱥᱴᱟᱨ ᱯᱟᱨᱚᱢᱚᱜ ᱠᱟᱱᱟ, ᱜᱚᱴᱟ ᱯᱚᱞ ᱥᱟᱭᱮᱱᱥ ᱰᱤᱯᱟᱨᱴᱢᱮᱱᱴ ᱨᱮ ᱰᱤᱥᱴᱮᱱᱥ ᱨᱮ ᱤᱧ ᱠᱞᱟᱥ ᱤᱧ ᱦᱟᱛᱟᱣᱟ ᱨᱚᱵᱤᱵᱟᱨ ᱟᱨ ᱥᱳᱢᱵᱟᱨ᱾ ᱪᱮᱫ ᱜᱮ ᱵᱟᱝ ᱦᱩᱭᱩᱜᱼᱟ᱾ ᱜᱚᱴᱟ ᱥᱟᱨ ᱢᱟᱱᱮ 6 ᱢᱟᱥ ᱛᱮ ᱵᱚᱲᱚ ᱡᱳᱨ ᱯᱮᱭᱟ ᱜᱟᱱ ᱯᱩᱱᱭᱟ ᱜᱟᱱ ᱥᱤᱞᱮᱵᱟᱥ ᱪᱮᱧᱡᱚᱜ ᱠᱟᱱᱟ, ᱟᱨ ᱵᱟᱠᱤ ᱪᱮᱧᱡᱽ ᱵᱟᱝ, ᱢᱟᱱᱮ ᱵᱟᱠᱤ ᱵᱟᱝ ᱢᱩᱪᱟᱹᱫᱚᱜ ᱠᱟᱱᱟ ᱟᱨ ᱪᱮᱫ, ᱱᱤᱝᱠᱟᱱ ᱯᱚᱨᱤᱥᱛᱷᱤᱛᱤ᱾ ᱛᱟᱦᱞᱮ ᱱᱚᱣᱟ ᱱᱚᱰᱮ ᱢᱤᱫᱴᱮᱱ ᱰᱤᱯᱨᱟᱭᱵᱷᱮᱥᱚᱱ ᱮ ᱠᱟᱹᱢᱤᱭᱮᱫᱟ᱾ ᱟᱨ ᱫᱷᱚᱨᱢᱤᱭᱚ ᱟᱜᱨᱟᱥᱚᱱ, ᱫᱷᱚᱨᱚᱢ ᱱᱤᱭᱮ ᱫᱚ ᱢᱟᱱᱮ ᱢᱮᱱ ᱨᱮᱱᱟᱜ ᱠᱟᱛᱷᱟ ᱜᱮ ᱵᱟᱹᱱᱩᱜᱼᱟ᱾ ᱪᱚᱞᱚ ᱜᱚᱱᱚ ᱵᱤᱵᱟᱦᱚ, ᱵᱤᱥᱮᱥ ᱠᱟᱭᱛᱮ ᱱᱚᱜᱼᱚᱭ ᱡᱮ, ᱵᱤᱥᱮᱥ ᱠᱟᱭᱛᱮ ᱩᱛᱛᱚᱨ ᱵᱚᱝᱜᱚ ᱨᱮ, ᱡᱟᱦᱟᱸᱭ ᱠᱚ ᱩᱛᱛᱚᱨ ᱵᱚᱝᱜᱚ ᱨᱮ ᱢᱮᱱᱟᱜ ᱯᱮᱭᱟ, ᱟᱵᱚᱨᱮᱱ ᱥᱟᱱᱛᱟᱲ ᱯᱨᱚᱯᱷᱮᱥᱟᱨ ᱮᱥᱳᱥᱤᱭᱮᱥᱚᱱ ᱨᱮᱱ ᱟᱵᱚᱨᱮᱱ ᱥᱚᱦᱮᱫ ᱠᱚ ᱮᱠᱴᱩ ᱟᱸᱡᱚᱢ ᱛᱟᱵᱚᱱ ᱯᱮ᱾ ᱩᱛᱛᱚᱨ ᱵᱚᱝᱜᱚ ᱵᱤᱥᱮᱥ ᱠᱟᱭᱛᱮ ᱢᱟᱞᱫᱟ ᱡᱮᱞᱟ ᱠᱟᱱᱟ, ᱵᱤᱥᱮᱥ ᱠᱟᱭᱛᱮ ᱫᱚᱠᱠᱷᱤᱱ ᱫᱤᱱᱟᱡᱽᱯᱩᱨ, ᱱᱚᱣᱟ ᱠᱚ ᱡᱟᱦᱟᱸ ᱮᱞᱟᱠᱟ ᱠᱟᱱᱟ, ᱚᱱᱟ ᱠᱚᱨᱮ ᱵᱮᱯᱚᱠ ᱢᱤᱫᱴᱮᱱ ᱦᱤᱱᱫᱩᱛᱛᱚᱠᱚᱨᱚᱱ ᱨᱮᱱᱟᱜ ᱯᱨᱚᱭᱟᱥ ᱪᱟᱹᱞᱩᱜ ᱠᱟᱱᱟ, ᱜᱚᱱᱚ ᱵᱤᱵᱟᱦᱚ᱾ ᱟᱨ ᱠᱚᱢᱚᱞᱤᱠᱟ ᱥᱚᱨᱮᱱ, ᱪᱚᱞᱚ ᱯᱚᱫᱽᱢᱚᱥᱨᱤ᱾ ᱠᱟᱹᱢᱤ ᱫᱚ ᱪᱮᱫ? ᱵᱟᱝ, ᱡᱟᱦᱟᱸᱭ ᱠᱚ ᱦᱤᱱᱫᱩ ᱠᱷᱚᱱ ᱠᱚ ᱪᱟᱞᱟᱣ ᱞᱮᱱ ᱮᱴᱟᱜ ᱡᱟᱹᱛᱤ ᱨᱮ, ᱮᱴᱟᱜ ᱫᱷᱚᱨᱚᱢ ᱨᱮ, ᱩᱱᱠᱩ ᱠᱚᱧ ᱨᱩᱣᱟᱹᱲ ᱟᱹᱜᱩᱭᱮᱫ ᱠᱚᱣᱟ᱾ ᱟᱹᱰᱤ ᱥᱩᱱᱫᱚᱨ ᱢᱤᱫᱴᱮᱱ ᱴᱨᱤᱠ ᱪᱟᱹᱞᱩᱜ ᱠᱟᱱᱟ᱾ ᱟᱨ ᱱᱚᱛᱮ ᱢᱤᱫ ᱥᱮᱱ ᱫᱚ ᱩᱱᱠᱩ RSS, ᱦᱤᱱᱫᱩᱛᱛᱚᱵᱟᱫᱤ ᱥᱚᱝᱜᱚᱴᱷᱚᱱ, ᱟᱨ ᱢᱤᱫ ᱥᱮᱱ ᱫᱚ ᱠᱷᱨᱤᱥᱴᱟᱱ, ᱢᱮᱨᱤ ᱦᱟᱸᱥᱫᱟᱭ ᱥᱮᱨᱮᱧ ᱮᱫᱟ, ᱢᱟᱨᱟᱝ ᱵᱩᱨᱩ ᱥᱚᱭᱛᱟᱱ᱾ ᱵᱟᱨ ᱥᱮᱨᱮᱧ, ᱥᱟᱱᱛᱟᱲ ᱦᱩᱭ ᱠᱟᱛᱮ ᱥᱮᱨᱮᱧ ᱮᱫᱟᱭ᱾ ᱦᱩᱭ ᱫᱟᱲᱮᱭᱟᱜᱼᱟ ᱟᱢᱟᱜ ᱫᱷᱚᱨᱚᱢ ᱟᱞᱟᱫᱟ, ᱢᱮᱱᱠᱷᱟᱱ ᱢᱟᱨᱟᱝ ᱵᱩᱨᱩ ᱥᱚᱭᱛᱟᱱ, ᱵᱟᱦ, ᱱᱤᱭᱟᱹ ᱪᱟᱹᱞᱩᱜ ᱠᱟᱱᱟ, ᱱᱤᱭᱟᱹ ᱯᱚᱨᱤᱥᱛᱷᱤᱛᱤ᱾ ᱟᱨ ᱚᱱᱟ ᱥᱟᱶ ᱥᱟᱶ ᱪᱮᱫ ᱦᱩᱭ ᱠᱟᱱᱟ? ᱨᱟᱢ ᱢᱚᱱᱫᱤᱨ ᱩᱫᱽᱵᱳᱫᱷᱚᱱ ᱦᱩᱭᱱᱟ᱾ ᱨᱟᱢ ᱢᱚᱱᱫᱤᱨ ᱪᱮᱫ? ᱥᱟᱨᱱᱟ ᱥᱛᱷᱚᱞᱮᱨ ᱢᱟᱴᱤ ᱪᱟᱭ᱾ ᱟᱵᱚᱨᱮᱱ ᱡᱟᱦᱟᱸᱭ ᱫᱚ ᱯᱚᱞᱤᱴᱤᱠᱮᱞ ᱞᱤᱰᱟᱨ, ᱟᱭᱢᱟ ᱜᱤᱧ ᱩᱨᱩᱢ ᱠᱚᱣᱟ, ᱟᱭᱢᱟ ᱜᱤᱧ ᱧᱮᱞ ᱠᱮᱫ ᱠᱚᱣᱟ, ᱢᱮᱫ ᱥᱟᱢᱟᱝ ᱨᱮ ᱯᱩᱨᱟᱹ ᱨᱮ ᱢᱮᱱᱟᱜ ᱠᱚᱣᱟ, ᱞᱟᱡᱟᱣ ᱥᱚᱨᱚᱢ ᱵᱟᱹᱜᱤ ᱠᱟᱛᱮᱫ ᱚᱸᱰᱮᱱᱟᱜ ᱦᱟᱥᱟ ᱠᱚ ᱤᱫᱤ ᱠᱟᱛᱮ ᱠᱚ ᱪᱟᱞᱟᱣ ᱮᱱᱟ ᱠᱚ ᱤᱭᱟᱹ ᱨᱮ, ᱢᱟᱱᱮ ᱦᱟᱱᱟ ᱚᱡᱳᱫᱽᱫᱷᱟ, ᱪᱟᱯᱟᱫ ᱜᱤᱰᱤ ᱠᱟᱜ ᱛᱟᱠᱚᱣᱟ ᱠᱚ᱾ ᱚᱱᱟ ᱫᱷᱚᱨᱢᱤᱭᱚ ᱟᱜᱨᱟᱥᱚᱱ ᱯᱩᱨᱟᱹ ᱪᱟᱹᱞᱩᱜ ᱠᱟᱱᱟ᱾ ᱟᱨ ᱚᱱᱮ ᱟᱵᱚᱨᱮᱱ ᱠᱷᱮᱨᱣᱟᱞ ᱵᱟᱹᱥᱤᱭᱟᱜ ᱟᱹᱰᱤ ᱠᱟᱛᱷᱟ ᱥᱩᱱᱫᱚᱨ, ᱟᱹᱰᱤ ᱪᱮᱦᱨᱟ ᱠᱟᱛᱷᱟᱭ ᱜᱟᱞᱚᱪᱮᱫ ᱵᱚᱱᱟ, ᱡᱮ ᱢᱟᱭᱜᱨᱮᱥᱚᱱ ᱛᱟᱞᱟᱛᱮ ᱡᱮ ᱪᱟᱞᱟᱣ ᱠᱟᱛᱮ ᱫᱷᱚᱨᱚᱢ ᱠᱚ, ᱟᱵᱚᱣᱟᱜ ᱢᱟᱱᱮ ᱡᱟᱹᱛᱤ ᱥᱚᱛᱛᱟ ᱠᱚ, ᱟᱵᱚᱣᱟᱜ ᱵᱷᱟᱥᱟ ᱠᱚ, ᱟᱵᱚᱣᱟᱜ ᱞᱮᱝᱜᱩᱭᱮᱡᱽ ᱠᱚ, ᱟᱵᱚᱣᱟᱜ ᱞᱟᱹᱭ ᱞᱟᱠᱪᱟᱨ ᱠᱚ ᱵᱚᱫᱚᱞᱚᱜ ᱠᱟᱱᱟ᱾ ᱚᱱᱟ ᱫᱚ ᱩᱛᱛᱚᱨ, ᱢᱟᱱᱮ ᱚᱱᱟ ᱥᱮᱫ ᱡᱟᱦᱟᱸ ᱢᱟᱞᱫᱟ ᱮᱞᱟᱠᱟ, ᱚᱸᱰᱮ ᱦᱩᱭ ᱞᱮᱱᱟ ᱥᱟᱱᱛᱟᱲ ᱦᱩᱞ ᱛᱟᱭᱱᱚᱢ ᱜᱮ᱾ ᱚᱱᱟ ᱫᱚ ᱠᱟᱥᱤᱥᱚᱨ ᱪᱚᱠᱨᱚᱵᱚᱨᱛᱤ, ᱠᱟᱥᱤᱥᱚᱨ ᱪᱚᱠᱨᱚᱵᱚᱨᱛᱤ ᱥᱟᱯᱷᱟ ᱦᱚᱲ, ᱩᱱᱤ ᱚᱱᱟ ᱮᱞᱟᱠᱟ ᱨᱮᱱ ᱡᱟᱦᱟᱸ ᱛᱤᱱᱟᱹᱜ ᱥᱟᱱᱛᱟᱲ ᱠᱚ ᱛᱟᱦᱮᱸ ᱠᱟᱱᱟ, ᱡᱚᱛᱚ ᱥᱟᱱᱛᱟᱲ ᱩᱱᱠᱩ ᱠᱟᱹᱞᱤ ᱯᱩᱡᱟᱹᱭ ᱥᱮᱬᱟᱣᱟᱫ ᱠᱚᱣᱟ, ᱫᱩᱨᱜᱟᱹ ᱯᱩᱡᱟᱹᱭ ᱥᱮᱬᱟᱣᱟᱫ ᱠᱚᱣᱟ, ᱦᱤᱱᱫᱩᱛᱛᱚᱠᱚᱨᱚᱱ ᱞᱮᱫ ᱠᱚᱣᱟ᱾ ᱩᱱ ᱵᱤᱫᱟᱹᱞ ᱠᱷᱚᱱ 1800, ᱢᱟᱱᱮ 1911 ᱠᱷᱚᱱ ᱮᱦᱚᱵ ᱞᱮᱫᱟ, 1911, 22, 23 ᱱᱚᱣᱟ ᱠᱚᱨᱮ, ᱢᱟᱱᱮ ᱱᱤᱝᱠᱟᱱ ᱵᱷᱚᱭᱚᱝᱠᱚᱨ ᱚᱵᱚᱥᱛᱷᱟ ᱡᱮ ᱦᱤᱱᱫᱩᱛᱛᱚᱠᱚᱨᱚᱱ ᱨᱮᱱᱟᱜ ᱢᱤᱫᱴᱮᱱ ᱯᱨᱚᱭᱟᱥ ᱠᱤᱱᱛᱩ ᱵᱮᱯᱚᱠ᱾ ᱟᱨ ᱞᱟᱥᱴ ᱦᱩᱭᱩᱜ ᱠᱟᱱᱟ CAA act, ᱡᱟᱦᱟᱸ ᱫᱚ 2019, ᱡᱚᱛᱚ ᱵᱚᱱ ᱵᱩᱡᱮᱫ ᱜᱮᱭᱟ᱾ ᱮᱴᱟᱜ ᱫᱤᱥᱚᱢ ᱠᱷᱚᱱ ᱢᱮᱱ ᱫᱟᱠᱚ, "ᱦᱤᱡᱩᱜ ᱯᱮ, ᱦᱤᱱᱫᱩ ᱦᱤᱡᱩᱜ ᱯᱮ᱾" ᱪᱮᱫᱟᱜ ᱮᱴᱟᱜ ᱫᱤᱥᱚᱢ ᱨᱮ, ᱵᱟᱝᱞᱟᱫᱮᱥ ᱨᱮ ᱵᱟᱹᱱᱩᱜ ᱠᱚᱣᱟ ᱥᱟᱱᱛᱟᱲ? ᱩᱱᱠᱩ ᱨᱩᱣᱟᱹᱲ ᱵᱟᱝ ᱥᱟᱱᱟ ᱠᱚᱣᱟ? ᱱᱮᱯᱟᱞ ᱨᱮ ᱥᱟᱱᱛᱟᱲ ᱵᱟᱹᱱᱩᱜ, ᱩᱱᱠᱩ ᱨᱩᱣᱟᱹᱲ ᱵᱟᱝ ᱥᱟᱱᱟ ᱠᱚᱣᱟ? ᱛᱟ ᱩᱱᱠᱩ ᱞᱟᱹᱜᱤᱫ ᱫᱚ ᱚᱠᱟᱭᱮᱱᱟ? ᱛᱟᱦᱞᱮ ᱱᱚᱜᱼᱚᱭ ᱡᱮ ᱢᱤᱫᱴᱮᱱ ᱥᱟᱢᱚᱜᱽᱨᱤᱠ ᱢᱤᱫᱴᱮᱱ ᱱᱟᱦᱟᱪᱟᱨ, ᱡᱟᱦᱟᱸ ᱫᱚ ᱟᱵᱚ 1855 ᱥᱟᱞ ᱢᱟᱲᱟᱝ ᱨᱮᱵᱚᱱ ᱧᱮᱞ ᱞᱮᱫᱟ, ᱚᱱᱟ ᱥᱮᱢ ᱫᱨᱤᱥᱥᱚ, ᱥᱮᱢ ᱢᱟᱱᱮ ᱥᱤᱱᱟᱨᱤᱭᱳ ᱠᱤᱱᱛᱩ ᱱᱚᱣᱟ ᱮᱠᱫᱚᱢ ᱠᱤᱱᱛᱩ ᱧᱮᱞ ᱧᱟᱢᱚᱜ ᱠᱟᱱᱟ᱾ ᱟᱨ ᱢᱩᱪᱟᱹᱫ ᱨᱮ ᱟᱨ ᱢᱤᱫᱴᱮᱱ ᱛᱩᱞᱟᱹᱡᱚᱠᱷᱟ, ᱚᱱᱟ ᱫᱚ ᱠᱟᱱᱟ ᱛᱤᱨᱞᱟᱹ ᱪᱮᱛᱟᱱ ᱱᱟᱦᱟᱪᱟᱨ᱾ ᱛᱤᱨᱞᱟᱹ ᱪᱮᱛᱟᱱ ᱱᱟᱦᱟᱪᱟᱨ ᱩᱱ ᱵᱤᱫᱟᱹᱞ ᱨᱮ ᱡᱟᱦᱟᱸ ᱦᱩᱭᱱᱟ, ᱨᱮᱞ ᱞᱟᱭᱤᱱ ᱵᱮᱱᱟᱣ ᱞᱟᱹᱜᱤᱫ ᱥᱮ ᱢᱚᱦᱟᱡᱚᱱ ᱠᱚ ᱡᱟᱦᱟᱸᱭ ᱫᱚ ᱥᱩᱫᱽᱠᱷᱳᱨ ᱠᱚ ᱟᱠᱚ ᱡᱤᱱᱤᱥ ᱯᱚᱛᱨᱚ ᱥᱟᱶ ᱥᱟᱶ ᱟᱵᱚ ᱛᱤᱨᱞᱟᱹ ᱪᱮᱛᱟᱱ ᱨᱮ ᱢᱟᱱᱮ ᱵᱮᱵᱟᱹᱲᱤᱡ ᱱᱚᱡᱚᱨ ᱠᱚ ᱮᱢ ᱞᱮᱫᱟ, ᱢᱟᱱᱮ ᱵᱮᱵᱚᱦᱟᱨ ᱠᱚ ᱠᱚᱨᱟᱣ ᱞᱮᱫᱟ, ᱫᱷᱚᱨᱚᱢ ᱱᱟᱥᱟᱣ ᱞᱟᱹᱜᱤᱫ ᱠᱚ ᱠᱩᱨᱩᱢᱩᱴᱩ ᱞᱮᱫᱟ᱾ ᱱᱟᱦᱟᱜ ᱚᱠᱛᱚ ᱵᱚᱱ ᱧᱮᱞᱟ, ᱯᱮᱯᱟᱨ ᱵᱚᱱ ᱧᱮᱞ ᱠᱮᱫᱟ, ᱨᱟᱭᱜᱚᱸᱡᱽ, ᱢᱟᱞᱫᱟ, ᱩᱛᱛᱚᱨ ᱫᱤᱱᱟᱡᱽᱯᱩᱨ, ᱟᱨᱚ ᱟᱭᱢᱟ ᱡᱟᱭᱜᱟ, ᱠᱷᱚᱲᱚᱜᱽᱯᱩᱨ, ᱫᱩᱨᱜᱟᱯᱩᱨ ᱨᱮ ᱯᱨᱟᱭ ᱯᱮᱯᱟᱨ ᱯᱮ ᱧᱮᱞᱟ, ᱧᱮᱞᱟᱵᱚᱱ ᱡᱮ ᱚᱱᱟ ᱠᱤᱱᱛᱩ ᱢᱤᱫᱴᱮᱱ ᱵᱤᱨᱟᱴ ᱠᱤᱱᱛᱩ ᱥᱟᱱᱛᱟᱲ ᱛᱤᱨᱞᱟᱹ ᱪᱮᱛᱟᱱ ᱢᱤᱫᱴᱮᱱ ᱠᱤᱱᱛᱩ ᱱᱟᱦᱟᱪᱟᱨ ᱱᱮᱛᱟᱨ ᱨᱮᱦᱚᱸ ᱢᱮᱱᱟᱜ ᱜᱮᱭᱟ᱾ ᱟᱨ ᱩᱱᱠᱩ ᱫᱚ ᱪᱷᱟᱹᱛᱤᱠ ᱡᱟᱹᱛᱤ ᱠᱟᱱ ᱜᱮᱭᱟ ᱠᱚ᱾ ᱯᱩᱨᱩᱞᱤᱭᱟᱹ ᱞᱮᱠᱟᱱ ᱡᱟᱭᱜᱟ ᱨᱮ 2019 ᱥᱟᱞ ᱨᱮ ᱵᱤᱜᱽᱜᱟᱯᱚᱱ ᱠᱚ ᱮᱢᱟᱫᱟ ᱟᱱᱚᱱᱫᱚ ᱵᱟᱡᱟᱨ ᱯᱚᱛᱨᱤᱠᱟ, "ᱯᱚᱲᱛᱮ ᱦᱚᱭ ᱱᱟᱦᱞᱮ ᱯᱤᱪᱷᱤᱭᱮ ᱯᱚᱲᱛᱮ ᱦᱚᱵᱮ᱾" ᱥᱮ ᱯᱚᱲᱛᱮ ᱥᱮ ᱪᱮᱫ ᱠᱚ ᱢᱮᱱᱟ ᱠᱟᱛᱷᱟ ᱢᱤᱫᱴᱮᱱ, ᱯᱚᱲᱛᱮ ᱪᱮᱫ ᱠᱚ ᱢᱮᱱᱟ ᱵᱟᱝ? ᱯᱚᱲᱛᱮ ᱦᱚᱭ ᱱᱟᱦᱞᱮ ᱯᱤᱪᱷᱤᱭᱮ ᱯᱚᱲᱮ ᱪᱮᱫ ᱠᱚ ᱢᱮᱱ ᱪᱚ, ᱡᱟᱜᱮ᱾ ᱛᱚ ᱩᱱᱠᱩ ᱠᱚ ᱚᱞ ᱠᱮᱫᱟ ᱪᱮᱫ? "শীতে পুরুলিয়া আসুন, আর মানে আদিবাসী রমণীর, সাঁওতাল রমণীর, সরি, সাঁওতাল রমণীর উদ্যম যৌবনের ছোঁয়া অনুভব করুন।" ᱯᱩᱨᱩᱞᱤᱭᱟ ᱨᱮ ᱟᱱᱫᱳᱞᱚᱱ ᱦᱩᱭ ᱞᱮᱱᱟ, 20-25 ᱦᱟᱡᱟᱨ ᱥᱟᱱᱛᱟᱲ ᱠᱚ ᱡᱟᱨᱣᱟ ᱞᱮᱱᱟ᱾ ᱛᱤᱱᱟᱹᱜ ᱜᱟᱱ ᱠᱚ ᱛᱟᱦᱮᱸ ᱠᱟᱱᱟ ᱟᱵᱚᱨᱮᱱ ᱵᱩᱫᱽᱫᱷᱤᱡᱤᱵᱤ, ᱟᱵᱚᱨᱮᱱ ᱥᱤᱠᱠᱷᱤᱛᱚ ᱥᱚᱢᱯᱨᱚᱫᱟᱭ ᱨᱮᱱ? ᱡᱟᱜᱮ, ᱛᱚ ᱮᱱ ᱦᱩᱭᱩᱜ ᱠᱟᱱᱟ ᱦᱟᱞᱚᱛ᱾ ᱛᱟ ᱱᱚᱜᱼᱚ ᱱᱚᱝᱠᱟᱱ ᱦᱟᱞᱚᱛ ᱨᱮ, ᱱᱚᱝᱠᱟᱱ ᱯᱚᱨᱤᱥᱛᱷᱤᱛᱤ ᱨᱮ ᱵᱟᱧᱪᱟᱣ ᱨᱮᱱᱟᱜ ᱦᱚᱨ ᱰᱟᱦᱟᱨ ᱫᱚ ᱚᱠᱟᱨᱮ ᱛᱟᱵᱚᱱ? ᱪᱮᱫ ᱵᱚᱱ ᱪᱮᱠᱟᱭᱟ? ᱥᱟᱱᱟᱢ ᱦᱚᱲ ᱵᱚᱱ ᱢᱮᱱᱫᱟ ᱞᱟᱹᱲᱦᱟᱹᱭᱟᱵᱚᱱ, ᱥᱟᱱᱟᱢ ᱦᱚᱲ ᱵᱚᱱ ᱢᱮᱱᱫᱟ ᱟᱵᱚ ᱵᱚᱱ ᱡᱩᱢᱤᱫᱚᱜᱼᱟ᱾ ᱚᱠᱟ ᱠᱷᱚᱱ ᱦᱤᱡᱩᱜᱼᱟ? ᱛᱟᱦᱞᱮ ᱮᱱᱛᱮ ᱠᱷᱟᱱ ᱵᱚᱱ ᱧᱮᱞ ᱠᱮᱫᱟ ᱡᱮ ᱱᱟᱦᱟᱜ ᱚᱠᱛᱚ ᱨᱮᱦᱚᱸ ᱟᱵᱚ ᱥᱟᱱᱛᱟᱲ ᱦᱚᱯᱚᱱ ᱫᱚ ᱮᱠᱟᱞ ᱜᱮ ᱦᱟᱞᱮ ᱰᱟᱞᱮ᱾ ᱡᱟᱦᱟᱸ ᱨᱚᱰᱚᱡ ᱠᱚᱪᱞᱚᱱ, ᱱᱟᱦᱟᱪᱟᱨ, ᱥᱟᱥᱮᱛ 1855 ᱥᱟᱞ ᱨᱮᱱᱟᱜ ᱞᱟᱦᱟᱨᱮ ᱧᱮᱞ ᱧᱟᱢᱚᱜ ᱠᱟᱱ ᱛᱟᱦᱮᱸᱱ, ᱚᱱᱟ ᱫᱚ ᱱᱤᱛ ᱚᱠᱛᱮ ᱨᱮᱦᱚᱸ ᱢᱮᱱᱟᱜ ᱜᱮᱭᱟ᱾ ᱥᱟᱥᱚᱠᱤᱭᱟᱹ ᱠᱚ ᱵᱚᱫᱚᱞ ᱟᱠᱟᱱᱟ, ᱢᱮᱱᱠᱷᱟᱱ ᱥᱟᱥᱮᱛ ᱫᱚ ᱵᱟᱝ ᱵᱚᱫᱚᱞ ᱟᱠᱟᱱᱟ᱾ ᱯᱩᱭᱞᱩ ᱫᱚᱭ ᱛᱟᱦᱮᱸ ᱠᱟᱱᱟ ᱵᱨᱤᱴᱤᱥ ᱨᱟᱡᱽ, ᱟᱨ ᱱᱟᱦᱟᱜ ᱨᱮᱫᱚ ᱤᱭᱩᱨᱮᱥᱤᱭᱟ ᱵᱨᱟᱦᱢᱚᱱ ᱠᱚ, ᱩᱱᱠᱩ ᱠᱚ ᱨᱟᱡᱽ ᱮᱫᱟ᱾ ᱟᱵᱚ ᱫᱚ ᱜᱟᱹᱲᱤ ᱞᱮᱠᱟ ᱠᱚ ᱮᱱᱮᱡ ᱮᱫ ᱵᱚᱱᱟ᱾ ᱴᱮᱜᱽ ᱢᱮᱱᱟᱜᱼᱟ, ᱴᱨᱟᱭᱵᱟᱞ ᱮᱰᱵᱷᱟᱭᱤᱥ ᱠᱟᱣᱩᱱᱥᱤᱞ, ᱯᱩᱨᱟᱹ ᱢᱟᱱᱮ ᱯᱚᱥᱪᱤᱢ ᱵᱟᱝᱞᱟ ᱨᱮ ᱪᱮᱫ ᱜᱮ ᱵᱟᱝ ᱠᱟᱹᱢᱤ ᱦᱩᱭᱩᱜᱼᱟ᱾ 16ᱴᱤ ᱮᱢᱮᱞᱮ ᱢᱮᱱᱟᱜ ᱠᱚᱣᱟ, 16ᱴᱤ ᱫᱚ ᱵᱟᱝ, ᱱᱤᱭᱟᱹ ᱵᱟᱨ ᱫᱚ ᱟᱨᱚ ᱵᱟᱨᱭᱟ ᱠᱤᱱ ᱵᱟᱹᱲᱛᱤ ᱟᱠᱟᱱᱟ, 18ᱴᱤ᱾ ᱟᱨ ᱮᱢᱯᱤ ᱵᱟᱨᱭᱟ ᱢᱮᱱᱟᱜ ᱠᱤᱱᱟ, ᱪᱮᱫ ᱠᱚ ᱪᱤᱠᱟᱹᱭᱟ? ᱡᱟᱠ ᱜᱮ, ᱴᱷᱤᱠᱟᱹᱱ ᱜᱮ᱾ ᱛᱟᱦᱞᱮ ᱱᱚᱣᱟ ᱯᱚᱨᱤᱵᱚᱨᱛᱚᱱ ᱫᱚ ᱵᱟᱝ ᱦᱩᱭ ᱠᱟᱱᱟ᱾ ᱱᱟᱣᱟ ᱪᱤᱱᱛᱮ, ᱱᱟᱣᱟ ᱦᱟᱨᱛᱮ, ᱱᱟᱣᱟ ᱨᱩᱯ ᱛᱮ ᱟᱵᱚ ᱢᱟᱱᱮ ᱟᱹᱫᱤᱵᱟᱹᱥᱤ ᱢᱟᱹᱱᱢᱤ ᱠᱚᱣᱟᱜ ᱡᱚᱞ ᱡᱚᱝᱜᱚᱞ ᱡᱚᱢᱤᱱ, ᱦᱟᱥᱟ ᱵᱷᱟᱥᱟ ᱟᱨ ᱪᱟᱹᱠᱨᱤ ᱱᱚᱠᱨᱤ ᱟᱨ ᱥᱟᱝᱵᱤᱫᱷᱟᱱᱤᱠ ᱦᱚᱠ ᱟᱹᱭᱫᱟᱹᱨ ᱨᱮᱡ ᱨᱮᱱᱟᱜ ᱠᱚ ᱠᱩᱨᱩᱢᱩᱴᱩᱭᱮᱫᱟ ᱩᱱᱠᱩ ᱵᱟᱹᱭᱨᱤ, ᱩᱱᱠᱩ ᱪᱷᱟᱹᱛᱤᱠ, ᱩᱱᱠᱩ ᱫᱤᱥᱩ ᱯᱩᱲᱥᱤ ᱦᱚᱲ᱾ ᱱᱚᱝᱠᱟᱱ ᱢᱩᱦᱤᱢ ᱚᱠᱛᱚ ᱨᱮ ᱟᱵᱚ ᱪᱮᱫ ᱵᱚᱱ ᱪᱮᱠᱟᱭᱟ? ᱚᱠᱟ ᱰᱟᱦᱟᱨ ᱛᱮᱵᱚᱱ ᱛᱟᱲᱟᱢᱟ? ᱚᱠᱟ ᱞᱮᱠᱟᱱᱟᱜ ᱠᱟᱹᱢᱤ ᱦᱚᱨᱟ ᱵᱚᱱ ᱥᱟᱵᱟ? ᱚᱱᱟ ᱠᱚ ᱥᱟᱱᱟᱢ ᱠᱩᱠᱞᱤ ᱨᱮᱱᱟᱜ ᱛᱮᱞᱟ ᱵᱚᱱ ᱧᱟᱢᱟ ᱚᱠᱟᱨᱮ? 1855 ᱥᱟᱞ ᱨᱮᱱᱟᱜ ᱥᱟᱱᱛᱟᱲ ᱦᱩᱞ ᱨᱮ᱾ ᱧᱩᱛᱩᱢᱟᱱ ᱱᱟᱜᱟᱢᱤᱭᱟᱹ ᱰᱚᱠᱴᱚᱨ ᱰᱤ ᱰᱤ ᱠᱳᱥᱟᱢᱵᱤ, ᱟᱭᱟᱜ ᱢᱤᱫᱴᱮᱱ ᱯᱩᱛᱷᱤ ᱢᱮᱱᱟᱜ ᱛᱟᱭᱟ, An Introduction to the Study of the Indian History᱾ ᱚᱱᱟᱨᱮ ᱟᱹᱰᱤ ᱪᱮᱦᱨᱟ ᱥᱟᱺᱦᱤᱡ ᱢᱤᱫᱴᱮᱱ ᱠᱟᱛᱷᱟᱭ ᱞᱟᱹᱭ ᱠᱟᱫᱟ, "Since all event of the past can be critically analyzed, the current events too, and man can make their own history consciously." ᱢᱮᱱᱮᱠ, ᱱᱟᱜᱟᱢ ᱡᱟᱦᱟᱸ ᱠᱟᱱᱟ, ᱚᱱᱟ ᱱᱟᱜᱟᱢ ᱨᱮᱱᱟᱜ ᱥᱟᱛᱟᱢ ᱨᱮᱜᱮ ᱟᱹᱠᱤᱞ ᱜᱮᱭᱟᱱ ᱟᱨᱡᱟᱣ ᱨᱮᱱᱟᱜ ᱩᱯᱟᱹᱭ ᱢᱮᱱᱟᱜᱼᱟ᱾ ᱟᱨ ᱚᱱᱟ ᱟᱹᱠᱤᱞ ᱜᱮᱭᱟᱱ ᱛᱟᱞᱟ ᱛᱮᱜᱮ ᱱᱟᱦᱟᱜ ᱚᱠᱛᱚ ᱨᱮᱱᱟᱜ ᱡᱟᱦᱟᱸ ᱫᱩᱠ ᱫᱟᱫᱮᱨ ᱥᱮ ᱟᱱᱟᱴ ᱠᱚ, ᱚᱱᱟ ᱥᱚᱞᱦᱮ ᱨᱮᱱᱟᱜ ᱦᱚᱨᱟ ᱢᱮᱱᱟᱜᱼᱟ᱾ ᱟᱨ ᱚᱱᱟ ᱛᱟᱞᱟ ᱛᱮᱜᱮ ᱦᱟᱯᱮᱱ ᱫᱤᱱ ᱨᱮ ᱟᱜᱟᱢ ᱛᱮᱭᱟᱨ ᱨᱮᱱᱟᱜ ᱦᱚᱨᱟ ᱦᱚᱸ ᱢᱮᱱᱟᱜᱼᱟ᱾ ᱮᱱᱛᱮ ᱠᱷᱟᱱ 1855 ᱥᱟᱞ ᱨᱮᱱᱟᱜ 30 ᱡᱩᱱ ᱦᱩᱞ, ᱱᱚᱣᱟ ᱨᱮᱱᱟᱜ ᱥᱤᱠᱷᱱᱟᱹᱛ ᱟᱵᱚ ᱥᱟᱹᱦᱤ ᱦᱚᱨ ᱫᱤᱥᱟᱭ ᱩᱫᱩᱜ ᱥᱚᱫᱚᱨ ᱟᱵᱚᱱᱟ᱾ ᱟᱵᱚᱣᱟᱜ ᱢᱚᱱᱮᱨᱮ ᱥᱤᱨᱡᱟᱹᱣ ᱫᱟᱲᱮᱭᱟᱜᱼᱟᱭ ᱫᱤᱞ ᱫᱟᱲᱮ᱾ ᱥᱟᱱᱛᱟᱲ ᱦᱚᱯᱚᱱ ᱠᱚ ᱛᱟᱞᱟᱨᱮ ᱛᱮᱭᱟᱨ ᱨᱟᱠᱟᱵᱟᱭ ᱡᱩᱢᱤᱫ ᱫᱟᱲᱮ, ᱡᱟᱦᱟᱸ ᱡᱩᱢᱤᱫ ᱫᱟᱲᱮ ᱱᱟᱣᱟ ᱠᱟᱛᱮᱫ ᱫᱚᱥᱟᱨ ᱦᱩᱞ ᱞᱟᱹᱜᱤᱫ ᱮ ᱟᱵᱚᱭ ᱩᱫᱽᱜᱟᱹᱣ ᱵᱚᱱᱟ᱾ ᱡᱩᱢᱤᱫ ᱟᱸᱫᱳᱲ ᱟᱨ ᱞᱟᱹᱲᱦᱟᱹᱭ ᱛᱟᱞᱟ ᱛᱮᱜᱮ ᱵᱚᱱ ᱟᱨᱡᱟᱣ ᱫᱟᱲᱮᱭᱟᱜᱼᱟ ᱥᱟᱝᱵᱤᱫᱷᱟᱱᱤᱠ ᱦᱚᱠ ᱟᱹᱭᱫᱟᱹᱨ, ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱥᱟᱦᱟ ᱦᱚᱪᱚ ᱫᱟᱲᱮᱭᱟᱜᱼᱟ ᱵᱚᱱ ᱥᱟᱱᱟᱢ ᱫᱩᱠ ᱦᱟᱨᱠᱮᱛ, ᱥᱟᱥᱮᱛ ᱟᱨ ᱱᱟᱦᱟᱪᱟᱨ᱾ ᱚᱱᱟ ᱠᱷᱟᱹᱛᱤᱨ 1855 ᱥᱟᱞ ᱨᱮᱱᱟᱜ ᱦᱩᱞ ᱤᱫᱤ ᱠᱟᱛᱮᱫ ᱟᱨᱦᱚᱸ ᱪᱟᱨᱪᱟᱣ ᱨᱮᱱᱟᱜ ᱞᱟᱹᱠᱛᱤ ᱢᱮᱱᱟᱜᱼᱟ᱾ ᱚᱱᱟ ᱯᱟᱨᱪᱟᱣ ᱨᱮᱱᱟᱜ ᱞᱟᱹᱠᱛᱤ ᱢᱮᱱᱟᱜᱼᱟ ᱟᱨ ᱚᱱᱟ ᱯᱟᱥᱱᱟᱣ ᱨᱮᱱᱟᱜ ᱞᱟᱹᱠᱛᱤ ᱢᱮᱱᱟᱜᱼᱟ᱾ ᱵᱤᱨ ᱥᱤᱫᱩ ᱠᱟᱹᱱᱩᱣᱟᱜ ᱠᱟᱹᱨᱫᱷᱟᱹᱱᱤ, ᱟᱹᱠᱤᱱᱟᱜ ᱩᱭᱦᱟᱹᱨ ᱵᱷᱟᱵᱽᱱᱟ, ᱦᱩᱞ ᱨᱮᱱᱟᱜ ᱡᱚᱥ, ᱦᱩᱞ ᱨᱮᱱᱟᱜ ᱥᱤᱠᱷᱱᱟᱹᱛ ᱡᱩᱫᱤ ᱟᱵᱚ ᱥᱟᱱᱟᱢ ᱥᱟᱱᱛᱟᱲ ᱵᱚᱭᱦᱟ ᱢᱤᱥᱤᱭᱟ ᱜᱟᱹᱦᱤᱨ ᱢᱚᱱᱮ ᱨᱮᱵᱚᱱ ᱨᱮᱵᱮᱫ ᱫᱟᱲᱮᱭᱟᱜᱼᱟ, ᱟᱯᱱᱟᱨ ᱛᱮᱵᱚᱱ ᱟᱸᱜᱚᱪ ᱫᱟᱲᱮᱭᱟᱜᱼᱟ, ᱮᱱᱛᱮ ᱠᱷᱟᱱ ᱱᱟᱦᱟᱜ ᱚᱠᱛᱚ ᱨᱮ ᱟᱵᱚᱣᱟᱜ ᱵᱚᱦᱚᱜ ᱪᱮᱛᱟᱱ ᱨᱮ ᱡᱟᱦᱟᱸ ᱫᱩᱠ ᱫᱟᱸᱫᱮᱨ ᱦᱮᱸᱫᱮ ᱨᱤᱢᱤᱞ ᱞᱮᱠᱟ ᱜᱩᱨᱞᱟᱹᱜ ᱠᱟᱱᱟ, ᱚᱱᱟ ᱵᱚᱱ ᱥᱟᱦᱟ ᱚᱪᱚ ᱫᱟᱲᱮᱭᱟᱜᱼᱟ᱾ ᱚᱱᱟ ᱦᱩᱞ ᱨᱮᱱᱟᱜ ᱥᱤᱠᱷᱱᱟᱹᱛ, ᱚᱱᱟ ᱨᱮᱱᱟᱜ ᱪᱟᱨᱪᱟ ᱟᱵᱚ ᱛᱟᱞᱟᱨᱮ ᱡᱩᱢᱤᱫ ᱟᱹᱜᱩᱭ ᱢᱟ᱾ ᱟᱵᱚ ᱡᱟᱦᱟᱸᱭ ᱡᱟᱦᱟᱸ ᱯᱨᱚᱯᱷᱮᱥᱚᱱ ᱨᱮ ᱡᱩᱠᱛᱚ ᱢᱮᱱᱟᱜ ᱵᱚᱱᱟ, ᱪᱟᱦᱮ ᱚᱱᱚᱞᱤᱭᱟᱹ ᱦᱩᱭ ᱪᱚ, ᱪᱟᱦᱮ ᱥᱩᱥᱟᱹᱨᱤᱭᱟᱹ ᱦᱩᱭ ᱪᱚ, ᱪᱟᱦᱮ ᱰᱟᱠᱛᱟᱨ ᱦᱩᱭ ᱪᱚ, ᱪᱟᱦᱮ ᱯᱨᱚᱯᱷᱮᱥᱚᱨ ᱦᱩᱭ ᱪᱚ, ᱥᱟᱱᱟᱢ ᱠᱚ ᱡᱩᱫᱤ ᱟᱵᱚ ᱱᱚᱣᱟ ᱦᱩᱞ ᱤᱫᱤ ᱠᱟᱛᱮ ᱵᱚᱱ ᱪᱟᱨᱪᱟᱭᱟ, ᱱᱟᱦᱟᱜ ᱚᱠᱛᱚ ᱨᱮ ᱟᱵᱚᱣᱟᱜ ᱟᱱᱟᱴ ᱪᱮᱫ ᱠᱚ ᱠᱟᱱᱟ, ᱱᱚᱣᱟ ᱡᱩᱫᱤ ᱵᱚᱱ ᱪᱟᱨᱪᱟᱭᱟ, ᱦᱩᱞ ᱨᱮᱱᱟᱜ ᱥᱤᱠᱷᱱᱟᱹᱛ ᱡᱩᱫᱤ ᱥᱟᱱᱟᱢ ᱦᱚᱲ ᱛᱮᱵᱚᱱ ᱯᱟᱨᱪᱟᱣ ᱫᱟᱲᱮᱭᱟᱜᱼᱟ, ᱯᱟᱥᱱᱟᱣ ᱫᱟᱲᱮᱭᱟᱜᱼᱟ, ᱮᱱᱛᱮ ᱠᱷᱟᱱ ᱟᱵᱚ ᱦᱚᱨᱟ ᱵᱚᱱ ᱧᱟᱢᱟ᱾ ᱟᱨ ᱱᱟᱦᱟᱜ ᱚᱠᱛᱚ ᱨᱮ ᱡᱟᱦᱟᱸ ᱮᱠᱟᱞ ᱜᱮ ᱨᱮᱞᱤᱵᱷᱮᱱᱴ ᱵᱚᱱ ᱢᱮᱱᱫᱟ, ᱚᱱᱟ ᱦᱩᱞ ᱨᱮᱱᱟᱜ ᱚᱱᱟ ᱡᱚᱥ ᱟᱵᱚ ᱡᱚᱛᱷᱟᱛ ᱠᱟᱭᱛᱮ, ᱥᱤᱫᱩ ᱠᱟᱹᱱᱩᱣᱟᱜ ᱠᱩᱠᱢᱩ ᱟᱵᱚ ᱡᱚᱛᱷᱟᱛ ᱠᱟᱭᱛᱮ ᱵᱟᱥᱛᱚᱵ ᱨᱮᱵᱚᱱ ᱦᱮᱸ ᱥᱟᱹᱨᱤ ᱫᱟᱲᱮᱭᱟᱜᱼᱟ᱾ ᱱᱤᱭᱟᱹ ᱠᱟᱛᱷᱟ ᱠᱚᱜᱮ ᱢᱮᱱ ᱠᱟᱛᱮᱫ ᱢᱩᱪᱟᱹᱫ ᱨᱮ ᱟᱨ ᱢᱤᱫ ᱫᱷᱟᱣ ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ, ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱫᱮ ᱡᱚᱦᱟᱨ᱾ ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮ ᱠᱟᱛᱷᱟ ᱟᱸᱡᱚᱢ ᱠᱟᱛᱮ ᱦᱩᱞ ᱨᱮᱱᱟᱜ ᱢᱤᱫᱴᱟᱝ ᱟᱹᱰᱤ ᱢᱚᱡᱽ ᱥᱮᱨᱮᱧ ᱤᱧᱟᱹᱜ ᱫᱤᱥᱟᱹ ᱦᱮᱡ ᱟᱹᱧ ᱠᱟᱱᱟ᱾ ᱚᱱᱟ ᱫᱚ ᱱᱚᱝᱠᱟ ᱞᱮᱠᱟ: ᱱᱮᱨᱟᱱᱤᱭᱟᱹ ᱱᱩᱨᱩᱱᱤᱭᱟᱹ, ᱰᱤᱸᱰᱟᱹᱱᱤᱭᱟᱹ ᱵᱷᱤᱴᱟᱹᱱᱤᱭᱟᱹ, ᱛᱚᱵᱮ ᱫᱚᱵᱚᱱ ᱦᱩᱞ ᱜᱮᱭᱟ ᱦᱳ, ᱛᱚᱵᱮ ᱫᱚᱵᱚᱱ ᱦᱩᱞ ᱜᱮᱭᱟ᱾ ᱮᱱᱟᱝ ᱦᱩᱞ ᱛᱟᱭᱱᱚᱢ ᱦᱚᱸ ᱟᱵᱚ ᱢᱟᱹᱱᱢᱤ ᱫᱚᱠᱚ ᱨᱮᱡ ᱟᱠᱟᱫ ᱵᱚᱱᱟ, ᱱᱤᱛᱚᱜ ᱦᱚᱸᱠᱚ ᱨᱮᱡ ᱤᱫᱤᱭᱮᱫ ᱵᱚᱱ ᱜᱮᱭᱟ ᱟᱵᱚᱱᱟᱜ ᱟᱹᱭᱫᱟᱹᱨ ᱫᱚ᱾ ᱱᱚᱜᱼᱚᱭ ᱫᱟᱢᱟᱱ ᱠᱟᱛᱷᱟ ᱠᱚ ᱥᱮ ᱟᱹᱰᱤ ᱜᱟᱹᱦᱤᱨ ᱠᱷᱚᱱ ᱜᱟᱹᱦᱤᱨ ᱠᱟᱛᱷᱟ ᱠᱚ ᱢᱟᱱᱚᱛᱟᱱ ᱜᱚᱢᱠᱮ ᱫᱚ ᱟᱵᱚ ᱥᱟᱢᱟᱝ ᱨᱮ ᱞᱟᱹᱭ ᱥᱚᱫᱚᱨ ᱠᱮᱫᱟ᱾ ᱚᱱᱟᱛᱮ ᱮᱥᱳᱥᱤᱭᱮᱥᱚᱱ ᱯᱟᱦᱴᱟ ᱠᱷᱚᱱ ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮ ᱫᱚ ᱟᱹᱰᱤ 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 ᱜᱩᱱ ᱢᱟᱱᱟᱣ ᱡᱚᱦᱟᱨᱤᱧ ᱪᱟᱞᱟᱭ ᱠᱟᱱᱟ᱾ ᱱᱤᱭᱟᱹ ᱛᱟᱭᱱᱚᱢ Impact of Santal Hul in, sorry, ᱱᱤᱛᱚᱜ ᱫᱚ Impact of Santal Hul in Santali Literature, ᱱᱚᱣᱟ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ ᱫᱚ ᱥᱟᱱᱛᱟᱲᱤ ᱥᱟᱶᱦᱮᱫ ᱨᱮᱱ ᱟᱹᱰᱤ ᱜᱮ ᱧᱩᱢ ᱩᱨᱩᱢ ᱚᱱᱚᱞᱤᱭᱟᱹ ᱠᱟᱱᱟᱭ ᱟᱨ ᱛᱮᱛᱨᱮ ᱯᱟᱛᱷᱟᱢ ᱨᱤᱱ ᱥᱟᱥᱟᱯᱲᱟᱣᱤᱡ ᱦᱚᱸ ᱠᱟᱱᱟᱭ᱾ ᱥᱟᱶᱛᱮ ᱤᱧᱤᱡ ᱦᱚᱸ ᱟᱹᱰᱤ ᱜᱮ ᱯᱨᱤᱭᱚ ᱜᱚᱢᱠᱮ ᱠᱟᱱ ᱛᱤᱧᱟᱭ᱾ ᱢᱟ ᱮᱱᱠᱷᱟᱱ ᱜᱚᱢᱠᱮ, ᱟᱢᱟᱜ ᱥᱟᱛᱟᱢ ᱵᱟᱵᱚᱫ ᱛᱮ ᱜᱟᱞᱢᱟᱨᱟᱣ ᱞᱟᱹᱜᱤᱫ ᱤᱧ ᱱᱮᱦᱚᱨᱟᱢ ᱠᱟᱱᱟ᱾ ᱡᱚᱦᱟᱨ᱾ ᱢᱟᱱᱚᱛᱟᱱ ᱱᱚᱣᱟ ᱟᱠᱷᱲᱟ ᱨᱮᱱ ᱥᱚᱵᱷᱟ ᱜᱚᱢᱠᱮ, ᱱᱮᱣᱛᱟ ᱯᱮᱲᱟ ᱠᱚ, ᱚᱱᱟ ᱨᱮ ᱚᱱᱚᱞᱤᱭᱟᱹ, ᱚᱱᱚᱬᱦᱤᱭᱟᱹ ᱠᱚ ᱟᱨ ᱱᱚᱣᱟ ᱳᱭᱮᱵᱤᱱ ᱠᱟᱱ ᱥᱩᱵᱩᱫᱤ ᱵᱚᱭᱦᱟ ᱠᱚ, ᱦᱩᱞ ᱢᱟᱦᱟ᱾ ᱛᱮᱦᱮᱧ ᱫᱚ 30 ᱡᱩᱱ ᱦᱩᱞ ᱢᱟᱦᱟ᱾ ᱥᱟᱱᱛᱟᱞ ᱦᱩᱞ ᱨᱮᱱ ᱵᱤᱨ ᱵᱟᱱᱴᱟ ᱠᱚ ᱢᱟᱭᱟᱢ ᱜᱚᱦᱟᱣ ᱟᱠᱟᱱ ᱠᱚ ᱩᱭᱦᱟᱹᱨ ᱛᱮ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱦᱩᱞ ᱨᱮᱭᱟᱜ ᱮᱛᱚᱦᱚᱵ, ᱦᱩᱞ ᱪᱮᱫ ᱞᱮᱠᱟᱛᱮ ᱥᱟᱹᱨᱫᱤᱭᱮᱱᱟ, ᱛᱤᱱᱟᱹᱜ ᱢᱟᱨᱟᱝ ᱛᱮ ᱯᱟᱥᱱᱟᱣ ᱮᱱᱟ, ᱦᱩᱞ ᱛᱟᱭᱚᱢ ᱪᱮᱫ ᱦᱩᱭᱮᱱᱟ, ᱱᱚᱣᱟ ᱠᱟᱛᱷᱟ ᱠᱚᱫᱚ ᱱᱚᱰᱮ ᱵᱚᱱ ᱟᱸᱡᱚᱢ ᱠᱮᱫᱟ᱾ ᱤᱧ ᱫᱚ ᱚᱱᱟ ᱯᱟᱦᱴᱟ ᱵᱟᱝ ᱠᱟᱛᱮ ᱥᱟᱱᱛᱟᱲᱤ ᱥᱟᱶᱦᱮᱫ ᱨᱮ ᱦᱩᱞ ᱨᱮᱭᱟᱜ ᱪᱮᱫ ᱞᱮᱠᱟ ᱚᱨᱥᱚᱝ ᱦᱮᱡ ᱟᱠᱟᱱᱟ, ᱛᱤᱱ ᱢᱟᱨᱟᱝ ᱦᱩᱞ ᱥᱟᱶᱦᱮᱫ ᱛᱮᱭᱟᱨ ᱠᱟᱱ ᱛᱟᱵᱚᱱᱟ, ᱚᱱᱟ ᱵᱟᱠᱷᱨᱟ ᱛᱮ ᱟᱹᱰᱤ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱞᱟᱹᱭ ᱞᱟᱹᱜᱤᱫᱚᱜ ᱠᱟᱱᱟ᱾ ᱞᱟᱦᱟ ᱫᱚᱧ ᱞᱟᱹᱭᱟ ᱚᱱᱚᱞ ᱥᱟᱶᱦᱮᱫ᱾ ᱱᱚᱣᱟ ᱞᱟᱹᱭᱛᱮ ᱟᱭᱢᱟ ᱚᱱᱚᱞᱤᱭᱟᱹ ᱜᱮ ᱟᱭᱢᱟ ᱚᱱᱚᱞ ᱠᱚ ᱚᱞ ᱟᱠᱟᱫ ᱛᱟᱵᱚᱱᱟ᱾ ᱚᱱᱟ ᱵᱷᱤᱛᱨᱤ ᱨᱮ ᱚᱱᱚᱬᱦᱤᱭᱟᱹ ᱜᱳᱨᱟᱪᱟᱸᱫᱽ ᱴᱩᱰᱩᱣᱟᱜ ᱵᱟᱠᱷᱨᱟ ᱚᱱᱚᱞ ᱯᱩᱛᱷᱤ ᱥᱟᱶᱛᱮ ᱢᱤᱫᱴᱮᱱ ᱡᱮᱞᱮᱧ ᱚᱱᱚᱞ ᱢᱮᱱᱟᱜ ᱠᱟᱫᱟ ᱦᱩᱞ ᱪᱮᱛᱟᱱ ᱨᱮ᱾ ᱩᱱᱤ ᱫᱚ ᱟᱹᱰᱤ ᱚᱲᱮ ᱚᱯᱟᱛ ᱚᱱᱟ ᱵᱟᱠᱷᱨᱟ ᱛᱮᱭ ᱚᱞ ᱟᱠᱟᱫ ᱛᱟᱵᱚᱱᱟ᱾ ᱚᱱᱠᱟᱜᱮ ᱱᱟᱜᱟᱢᱤᱭᱟᱹ ᱫᱷᱤᱨᱮᱱᱫᱨᱚᱱᱟᱛᱷ ᱵᱟᱥᱠᱮ ᱟᱭᱟᱜ ᱥᱟᱱᱛᱟᱞ ᱦᱩᱞ ᱚᱱᱚᱞ ᱨᱮᱭ ᱚᱞ ᱠᱟᱫᱟ, ᱦᱩᱞᱜᱟᱹᱨᱤᱭᱟᱹ ᱠᱚ ᱢᱟᱲᱟᱝ ᱫᱚ ᱵᱷᱟᱜᱚᱞᱯᱩᱨ, ᱵᱤᱨᱵᱷᱩᱢ ᱟᱨ ᱢᱩᱨᱥᱤᱫᱟᱵᱟᱫᱽ ᱨᱮᱱ ᱡᱮᱞᱟ ᱢᱮᱡᱤᱥᱴᱨᱮᱴ, ᱠᱚᱢᱤᱥᱚᱱᱟᱨ ᱟᱨ ᱠᱟᱞᱮᱠᱴᱚᱨ ᱴᱷᱮᱱ ᱪᱤᱴᱷᱤ ᱠᱚ ᱚᱞ ᱞᱟᱜᱼᱟ᱾ ᱚᱱᱟ ᱫᱚ ᱯᱚᱨᱣᱟᱱᱟ ᱠᱚ ᱢᱮᱛᱟᱜᱼᱟ᱾ ᱚᱱᱟ ᱛᱟᱭᱚᱢ ᱠᱳᱞᱠᱟᱛᱟ ᱨᱮᱱ ᱢᱟᱨᱟᱝ ᱞᱟᱴ ᱴᱷᱮᱱ ᱢᱟᱨᱪ ᱠᱚ ᱜᱚᱴᱟ ᱞᱮᱫᱟ᱾ ᱢᱮᱱᱠᱷᱟᱱ ᱟᱪᱠᱟ ᱜᱮ 7 ᱡᱩᱞᱟᱭ ᱯᱟᱸᱪ ᱠᱟᱹᱴᱷᱤᱭᱟᱹ ᱫᱟᱨᱚᱜᱟ ᱢᱚᱦᱮᱥᱞᱟᱞ ᱫᱚᱛᱛᱚ ᱥᱟᱞᱟᱜ ᱩᱱᱠᱩᱣᱟᱜ ᱧᱟᱯᱟᱢ ᱟᱨ ᱢᱮᱯᱮᱱ ᱦᱩᱭᱮᱱ ᱠᱷᱟᱱ ᱮᱫᱨᱮᱛᱮ ᱫᱟᱨᱚᱜᱟ ᱥᱟᱶᱛᱮ ᱢᱚᱦᱟᱡᱚᱱ ᱠᱚᱠᱚ ᱦᱮᱞᱮᱡ ᱠᱮᱫ ᱠᱚᱣᱟ ᱟᱨ ᱱᱚᱰᱮ ᱜᱮ ᱮᱦᱚᱵ ᱮᱱᱟ ᱦᱩᱞ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱦᱚᱸ ᱟᱭᱢᱟ ᱚᱱᱚᱞᱮ ᱚᱞ ᱟᱠᱟᱫᱟ ᱦᱩᱞ ᱪᱮᱛᱟᱱ ᱨᱮ᱾ ᱚᱱᱟ ᱠᱚ ᱢᱩᱫᱽᱨᱮ ᱦᱚᱲ ᱦᱚᱯᱚᱱᱟᱜ ᱞᱟᱹᱲᱦᱟᱹᱭ, ᱦᱩᱞ ᱛᱟᱭᱚᱢ ᱦᱩᱞ, ᱦᱩᱞ ᱨᱮᱭᱟᱜ ᱚᱢᱚᱨ ᱠᱚᱛᱷᱟ, ᱱᱚᱝᱠᱟᱱ ᱚᱱᱚᱞ ᱠᱚ ᱢᱮᱱᱟᱜ ᱟᱠᱟᱫᱟ᱾ ᱩᱱᱤ ᱫᱚ ᱵᱷᱟᱜᱚᱞᱯᱩᱨ ᱟᱨ Santal Pargana District Gazetteers, Annals of Rural Bengal ᱮᱢᱟᱱ ᱯᱩᱛᱷᱤ ᱠᱚ ᱚᱲᱮ ᱚᱯᱟᱛ ᱜᱷᱟᱱᱴᱟ ᱠᱟᱛᱮ ᱱᱚᱣᱟ ᱚᱱᱚᱞ ᱫᱚᱭ ᱚᱞ ᱟᱠᱟᱫᱟ᱾ ᱰᱟᱠᱛᱟᱨ ᱠᱨᱤᱥᱱᱚ ᱪᱚᱱᱫᱨᱚ ᱴᱩᱰᱩ ᱦᱚᱸ ᱦᱩᱞ ᱞᱟᱹᱭᱛᱮ ᱟᱭᱢᱟ ᱚᱱᱚᱞᱮ ᱚᱞ ᱟᱠᱟᱫᱟ᱾ ᱩᱱᱤ ᱫᱚ ᱦᱩᱞ ᱢᱟᱦᱟ, ᱦᱩᱞ ᱞᱟᱦᱟ ᱵᱟᱨᱦᱮᱴ, ᱟᱢᱲᱟᱯᱟᱲᱟ, ᱵᱚᱨᱤᱭᱳ, ᱯᱟᱠᱩᱲ, ᱯᱟᱰᱮᱨᱠᱚᱞᱟ, ᱵᱷᱚᱜᱽᱱᱟᱰᱤ, ᱯᱤᱯᱲᱟᱹ, ᱛᱤᱱ ᱯᱟᱦᱟᱲ, ᱟᱢᱜᱟᱹᱪᱷᱤᱭᱟᱹ ᱮᱢᱟᱱ ᱟᱛᱳ ᱨᱮᱱ ᱦᱚᱲ ᱦᱚᱯᱚᱱᱟᱜ ᱡᱤᱭᱚᱱ ᱚᱠᱟ ᱞᱮᱠᱟ ᱛᱟᱦᱮᱸ ᱠᱟᱱᱟ ᱟᱨ ᱫᱤᱠᱩ ᱠᱚ ᱵᱚᱞᱚᱭᱮᱱ ᱠᱷᱟᱱ ᱪᱮᱫ ᱞᱮᱠᱟ ᱨᱚᱰᱚᱡ ᱠᱚᱪᱞᱚᱱ ᱟᱨ ᱱᱟᱦᱟᱪᱟᱨ ᱮᱦᱚᱵ ᱮᱱᱟ, ᱚᱱᱟᱭ ᱚᱞ ᱥᱚᱫᱚᱨ ᱟᱠᱟᱫᱟ᱾ ᱚᱱᱟ ᱥᱟᱶᱛᱮ ᱩᱱᱤ ᱫᱚ ᱥᱟᱢ ᱴᱩᱰᱩ ᱯᱟᱨᱜᱟᱱᱟ, ᱥᱟᱢ ᱯᱟᱨᱜᱟᱱᱟ ᱫᱚ ᱴᱩᱰᱩ ᱦᱚᱲ, ᱥᱤᱫᱩ ᱠᱟᱹᱱᱦᱩ, ᱪᱟᱸᱫᱽ ᱵᱷᱟᱭᱨᱳ, ᱵᱤᱨᱥᱤᱝ ᱢᱟᱹᱡᱷᱤ, ᱪᱟᱹᱢᱯᱟᱹᱭ ᱢᱟᱹᱡᱷᱤ, ᱜᱟᱨᱵᱷᱩ ᱢᱟᱹᱡᱷᱤ ᱟᱨ ᱦᱟᱲᱢᱟ ᱢᱟᱹᱡᱷᱤ ᱮᱢᱟᱱ ᱠᱚᱣᱟᱜ ᱩᱱᱩᱨᱩᱢ ᱱᱚᱣᱟ ᱚᱱᱚᱞ ᱨᱮ ᱚᱲᱮ ᱚᱲᱯᱟᱛᱮ ᱚᱞ ᱟᱠᱟᱫᱟ᱾ ᱧᱩᱛᱩᱢᱟᱱ ᱚᱱᱚᱞᱤᱭᱟᱹ ᱰᱚᱢᱟᱱ ᱦᱟᱸᱥᱫᱟ ᱚᱞᱟᱜ ᱯᱤᱭᱟᱹᱞᱟᱹᱯᱩᱨ ᱞᱟᱹᱲᱦᱟᱹᱭ, ᱥᱤᱫᱩ ᱠᱟᱹᱱᱦᱩ ᱞᱟᱹᱲᱦᱟᱹᱭ ᱚᱱᱠᱟᱱ ᱧᱩᱢᱟᱱ ᱚᱱᱚᱞ ᱠᱟᱱᱟ, ᱚᱱᱚᱞ ᱯᱩᱛᱷᱤ ᱠᱟᱱᱟ᱾ ᱯᱤᱭᱟᱹᱞᱟᱹᱯᱩᱨ ᱞᱟᱹᱲᱦᱟᱹᱭ ᱨᱮᱫᱚ ᱥᱟᱱᱛᱟᱞ ᱯᱷᱟᱹᱫᱟᱜ ᱡᱤᱛᱠᱟᱹᱨ ᱦᱩᱭ ᱞᱮᱱᱟ, ᱢᱮᱱᱠᱷᱟᱱ ᱯᱟᱸᱰᱮᱨᱠᱚᱞᱟ ᱨᱮᱱ ᱵᱤᱨ ᱵᱟᱱᱴᱟ ᱥᱟᱢ ᱴᱩᱰᱩ ᱯᱟᱨᱜᱟᱱᱟ ᱫᱚ ᱞᱟᱹᱲᱦᱟᱹᱭ ᱴᱟᱺᱰᱤ ᱨᱮ ᱡᱤᱣᱤ ᱪᱟᱞᱟᱣᱮᱱ ᱛᱟᱭᱟ᱾ ᱩᱱᱤ ᱫᱚ ᱧᱮᱞᱚᱜ ᱛᱮ ᱡᱮᱞᱮᱠᱟ ᱩᱥᱩᱞ ᱫᱟᱨᱢᱚᱴ ᱟᱨ ᱛᱟᱜᱽᱲᱟᱭ ᱛᱟᱦᱮᱸ ᱜᱮ ᱟᱹᱠᱤᱞ ᱜᱮᱭᱟᱱ ᱛᱮᱦᱚᱸ ᱢᱟᱨᱟᱝ ᱦᱚᱲᱮ ᱛᱟᱦᱮᱸ ᱠᱟᱱᱟ᱾ ᱥᱤᱫᱩ ᱠᱟᱹᱱᱦᱩ, ᱪᱟᱸᱫᱽ ᱵᱷᱟᱭᱨᱳ, ᱪᱟᱹᱢᱯᱟᱹᱭ, ᱜᱟᱨᱵᱷᱩ, ᱞᱚᱠᱷᱚᱱ ᱮᱢᱟᱱ ᱡᱚᱛᱚ ᱦᱚᱲ ᱱᱩᱭ ᱴᱷᱮᱱ ᱠᱚ ᱵᱩᱡᱽ ᱥᱩᱡᱽ ᱠᱚ ᱦᱟᱛᱟᱣᱮᱫ ᱛᱟᱦᱮᱱᱟ᱾ ᱚᱱᱟᱛᱮ ᱩᱱᱤ ᱢᱟᱭᱟᱢ ᱜᱚᱦᱟᱭᱮᱱᱛᱮ ᱥᱟᱱᱛᱟᱞ ᱦᱩᱞ ᱨᱮᱭᱟᱜ ᱢᱤᱫᱴᱮᱱ ᱠᱷᱟᱢ ᱠᱷᱩᱱᱴᱤ ᱜᱮ ᱵᱷᱤᱸᱫᱟᱹᱲ ᱮᱱᱟ᱾ ᱱᱚᱣᱟ ᱵᱟᱠᱷᱨᱟᱛᱮ ᱨᱮᱵᱷᱟᱨᱮᱱᱰ ᱪᱳᱭᱛᱚᱱ ᱦᱮᱢᱵᱨᱚᱢ ᱠᱩᱢᱟᱨ ᱥᱮ ᱥᱤ.ᱮᱭᱤᱪ. ᱠᱩᱢᱟᱨ, ᱥᱟᱱᱛᱟᱞ ᱯᱚᱨᱜᱚᱱᱟ, ᱥᱟᱱᱛᱟᱞ ᱟᱨ ᱯᱟᱦᱟᱲᱤᱭᱟᱹ ᱠᱚ ᱨᱮᱭᱟᱜ ᱤᱛᱤᱦᱟᱥ 1930 ᱯᱩᱛᱷᱤ ᱨᱮ ᱚᱞ ᱠᱟᱫᱟ᱾ ᱥᱟᱱᱛᱟᱞ ᱦᱩᱞ ᱚᱠᱛᱮ ᱥᱚᱝᱜᱨᱟᱢᱯᱩᱨ ᱟᱨ ᱯᱤᱭᱟᱹᱞᱤᱯᱩᱨ ᱨᱮᱭᱟᱜ ᱜᱷᱟᱴᱟᱢᱟᱨ ᱞᱟᱹᱲᱦᱟᱹᱭ ᱨᱮᱭᱟᱜ ᱠᱟᱛᱷᱟ᱾ ᱥᱟᱢ ᱴᱩᱰᱩ ᱯᱟᱨᱜᱟᱱᱟ ᱞᱟᱹᱲᱦᱟᱹᱭ ᱴᱟᱺᱰᱤ ᱨᱮ ᱜᱚᱡ ᱮᱱ ᱠᱷᱟᱱ ᱦᱤᱱ ᱥᱟᱦᱮᱵᱽ, ᱡᱟᱦᱟᱸ ᱫᱚ ᱮᱥᱞᱤ ᱤᱰᱮᱱ ᱵᱚᱱ ᱢᱮᱱ, ᱩᱱᱤ ᱟᱭᱟᱜ ᱦᱚᱲᱢᱚ ᱨᱮᱭᱟᱜ ᱠᱳᱴ ᱛᱩᱫ ᱠᱟᱛᱮ ᱩᱱᱤᱭᱟᱜ ᱜᱚᱡ ᱦᱚᱲᱢᱚ ᱪᱮᱛᱟᱱ ᱨᱮ ᱚᱱᱟᱭ ᱫᱚᱦᱚ ᱞᱮᱫ ᱛᱟᱦᱮᱱᱟ᱾ ᱥᱟᱢ ᱯᱟᱨᱜᱟᱱᱟᱭ ᱯᱚᱴᱚᱢ ᱞᱮᱫᱮᱭᱟ᱾ ᱩᱱᱤ ᱫᱚ ᱱᱚᱝᱠᱟᱭ ᱚᱞ ᱠᱟᱫᱟ, ᱤᱰᱮᱱ ᱥᱟᱦᱮᱵᱽ ᱫᱚ ᱟᱡ ᱨᱮᱱ ᱪᱟᱯᱨᱟᱥᱤ ᱯᱮᱨᱳᱣᱟᱜ ᱫᱟᱦᱲᱤ ᱨᱟᱲᱟ ᱠᱟᱛᱮ ᱜᱷᱟᱣ ᱮ ᱛᱚᱞ ᱞᱮᱫ ᱛᱟᱭᱟ ᱟᱨ ᱟᱭᱟᱜ ᱵᱚᱛᱚᱞ ᱨᱮ ᱫᱟᱜ ᱮ ᱧᱩ ᱞᱮᱫᱮᱭᱟ᱾ ᱪᱮᱫᱟᱜ ᱥᱮ ᱥᱟᱢ ᱯᱟᱨᱜᱟᱱᱟ ᱟᱨ ᱤᱰᱮᱱ ᱥᱟᱦᱮᱵᱽ ᱫᱚ ᱟᱹᱰᱤ ᱥᱩᱨ ᱥᱟᱡᱟᱣ ᱞᱮᱱᱟ᱾ ᱟᱫᱚ ᱛᱟᱠ ᱫᱚ ᱤᱱᱟᱹᱜ ᱛᱮᱜᱮ ᱫᱟᱜ ᱮ ᱡᱟᱹᱲᱤ ᱠᱮᱫᱟ ᱟᱨ ᱢᱤᱫ ᱜᱷᱟᱹᱲᱤ ᱛᱟᱭᱱᱚᱢ ᱜᱮ ᱥᱟᱢ ᱯᱟᱨᱜᱟᱱᱟ ᱡᱤᱣᱤ ᱪᱟᱞᱟᱣ ᱮᱱᱟ᱾ ᱪᱟᱸᱫᱽᱨᱟᱭ ᱛᱮᱠᱚ ᱚᱸᱰᱮ ᱠᱷᱚᱱ ᱩᱱᱤᱭᱟᱜ ᱢᱟᱹᱲᱤ ᱫᱚᱠᱚ ᱨᱟᱠᱟᱵ ᱤᱫᱤ ᱠᱮᱫᱟ ᱟᱨ ᱟᱠᱚᱣᱟᱜ ᱰᱮᱨᱟ ᱤᱫᱤ ᱠᱟᱛᱮ ᱠᱚ ᱥᱮᱸᱜᱮᱞ ᱟᱫᱟ᱾ ᱯᱤᱭᱟᱹᱞᱟᱹᱯᱩᱨ ᱞᱟᱹᱲᱦᱟᱹᱭ ᱞᱟᱹᱭ ᱛᱮᱫᱚ ᱚᱱᱚᱞ ᱦᱮᱢᱵᱨᱚᱢ ᱦᱚᱸ ᱟᱹᱰᱤ ᱫᱟᱢᱟᱱ ᱚᱱᱚᱞ ᱮ ᱚᱞ ᱟᱠᱟᱫᱟ᱾ ᱧᱩᱛᱩᱢᱟᱱ ᱜᱟᱭᱱᱟᱦᱟᱨ ᱠᱟᱞᱤᱨᱟᱢ ᱥᱚᱨᱮᱱ ᱦᱚᱸ ᱥᱟᱱᱛᱟᱞ ᱦᱩᱞ ᱪᱮᱛᱟᱱ ᱨᱮ ᱠᱷᱚᱫᱮᱨ ᱠᱷᱚᱸᱫ ᱚᱱᱚᱞ ᱮ ᱚᱞ ᱟᱠᱟᱫᱟ, ᱛᱚᱡᱽᱵᱤᱡ ᱟᱠᱟᱫᱟᱭ᱾ ᱩᱱᱤᱭᱟᱜ ᱯᱩᱛᱷᱤ ᱨᱮᱭᱟᱜ ᱧᱩᱛᱩᱢ ᱫᱚ ᱥᱤᱫᱩ ᱠᱟᱹᱱᱦᱩ ᱞᱟᱹᱭᱛᱮ 1999᱾ ᱱᱚᱣᱟ ᱯᱩᱛᱷᱤ ᱨᱮ ᱩᱱᱤ ᱫᱚ ᱟᱭᱢᱟ ᱥᱚᱨᱠᱟᱨᱤ ᱨᱮᱠᱚᱨᱰᱥ, ᱜᱮᱡᱮᱴᱤᱭᱟᱨᱥ ᱟᱨ ᱯᱩᱛᱷᱤ ᱯᱚᱛᱨᱤᱠᱟ ᱠᱚ ᱜᱷᱟᱱᱴᱟ ᱠᱟᱛᱮ ᱟᱭᱟᱜ ᱢᱚᱛᱟᱢᱚᱛ ᱮ ᱥᱚᱫᱚᱨ ᱟᱠᱟᱫᱟ᱾ ᱱᱤᱛᱤᱡ ᱚᱱᱚᱞᱤᱭᱟᱹ ᱦᱚᱸ ᱥᱟᱱᱛᱟᱞ ᱦᱩᱞ ᱫᱚ ᱪᱮᱫᱟᱜ, ᱚᱱᱟ ᱨᱮᱭᱟᱜ ᱱᱟᱜᱟᱢ ᱵᱟᱠᱷᱨᱟᱛᱮ ᱟᱭᱢᱟ ᱚᱱᱚᱞ ᱮ ᱚᱞ ᱟᱠᱟᱫᱟ᱾ ᱚᱞ ᱟᱠᱟᱫᱟᱭ ᱥᱟᱱᱛᱟᱞ ᱦᱩᱞ ᱨᱮ ᱟᱭᱢᱟ ᱟᱭᱳ ᱦᱚᱲ ᱠᱚ ᱥᱮᱞᱮᱫ ᱞᱮᱱ ᱛᱟᱦᱮᱱᱟ, ᱚᱱᱟ ᱠᱟᱛᱷᱟ᱾ ᱞᱤᱴᱤᱯᱟᱲᱟ ᱴᱚᱴᱷᱟ ᱨᱮ ᱰᱟᱴᱚ ᱢᱟᱹᱡᱷᱤ ᱦᱚᱯᱚᱱ ᱮᱨᱟ ᱯᱷᱟᱹᱫ ᱮ ᱟᱹᱭᱩᱨ ᱞᱮᱫ ᱠᱚᱣᱟ ᱟᱨ ᱟᱡ ᱮ ᱥᱟᱵ ᱦᱚᱪᱚᱭᱮᱱ ᱠᱷᱟᱱ ᱩᱱ ᱫᱚ ᱩᱞ ᱫᱟᱨᱮ ᱨᱮᱠᱚ ᱯᱷᱟᱸᱥᱤ ᱠᱮᱫᱮᱭᱟ᱾ ᱚᱱᱟ ᱨᱮᱭᱟᱜ ᱥᱮᱨᱮᱧ ᱱᱤᱛ ᱦᱚᱸ ᱦᱩᱞ ᱥᱮᱨᱮᱧ ᱨᱮ ᱜᱩᱨᱞᱟᱹᱜᱼᱟ᱾ 10 ᱦᱟᱛ ᱠᱤᱱᱟᱹ ᱡᱩᱫᱤ ᱠᱟᱨᱩᱞᱟᱝ ᱥᱟᱦᱮᱵ, 1.25 ᱞᱟᱠ ᱯᱟᱦᱟᱲᱮ, ᱟᱢ ᱜᱟᱹᱪᱷᱤ ᱩᱯᱚᱨᱮ ᱰᱟᱴᱚ ᱢᱟᱹᱡᱷᱤ ᱵᱤᱴᱤᱭᱟ ᱯᱟᱹᱥᱤ ᱵᱷᱮᱞ᱾ ᱜᱩᱯᱤ ᱠᱟᱸᱫᱚᱨ ᱰᱤᱯᱴᱤ ᱵᱟᱹᱵᱩ ᱵᱟᱹᱭᱥᱟᱹᱞᱳ, ᱡᱚᱵᱟᱵ ᱫᱤᱛᱮ ᱫᱤᱛᱮ ᱦᱚᱭᱞᱚ ᱫᱚᱢᱮ ᱫᱚᱢ᱾ ᱢᱮᱱᱫᱚ ᱩᱱᱤ ᱫᱚ ᱜᱩᱯᱤ ᱠᱟᱸᱫᱚᱨ ᱨᱮ ᱛᱟᱦᱮᱸ ᱠᱟᱱ ᱥᱟᱦᱮᱵ ᱚᱸᱰᱮ ᱠᱟᱹᱪᱷᱟᱹᱨᱤ ᱵᱟᱹᱭᱥᱟᱹᱣ ᱠᱮᱫᱟ ᱵᱤᱪᱟᱹᱨ, ᱟᱨ ᱚᱸᱰᱮ ᱜᱮ ᱰᱟᱴᱚ ᱢᱟᱹᱡᱷᱤᱭᱟᱜ ᱫᱚ ᱧᱩᱛᱩᱢ ᱛᱮᱫ ᱞᱮᱠᱟ ᱠᱚ ᱵᱤᱪᱟᱹᱨ ᱠᱟᱛᱮ ᱠᱚ ᱯᱷᱟᱸᱥᱤ ᱠᱮᱫᱮᱭᱟ ᱩᱞ ᱫᱟᱨᱮ ᱨᱮ᱾ ᱦᱟᱲᱢᱟ ᱢᱟᱹᱡᱷᱤ ᱨᱮᱱ ᱵᱟᱹᱦᱩ ᱢᱩᱱᱤᱭᱟᱹ ᱦᱚᱸ ᱦᱩᱞ ᱨᱮᱭ ᱥᱮᱞᱮᱫ ᱞᱮᱱ ᱛᱟᱦᱮᱱᱟ ᱢᱮᱱᱛᱮ ᱠᱷᱚᱵᱚᱨ᱾ ᱱᱚᱛᱮ ᱱᱟᱜᱟᱢᱤᱭᱟᱹ ᱡᱚᱱ ᱢᱤᱞ History of British India ᱯᱩᱛᱷᱤ ᱨᱮ 163 ᱯᱮᱡᱽ ᱨᱮ ᱯᱷᱩᱞᱢᱩᱱᱤᱭᱟᱜ ᱠᱟᱛᱷᱟᱭ ᱚᱞ ᱟᱠᱟᱫᱟ, ᱪᱮᱫ ᱞᱮᱠᱟ ᱡᱤᱣᱤ ᱦᱚᱲᱢᱚ ᱟᱞᱟᱭ ᱠᱟᱛᱮ ᱱᱩᱭ ᱦᱩᱞ ᱨᱮᱭ ᱥᱮᱞᱮᱫ ᱞᱮᱱᱟ᱾ ᱟᱭᱳ ᱦᱚᱲ ᱠᱚᱭ ᱟᱹᱭᱩᱨ ᱞᱮᱫ ᱠᱚᱣᱟ ᱯᱷᱩᱞᱢᱩᱱᱤ᱾ ᱚᱱᱟ ᱵᱮᱜᱚᱨ ᱠᱟᱧᱪᱚᱱᱤ, ᱢᱟᱠᱩ, ᱯᱩᱱᱤᱭᱟᱹ, ᱨᱩᱠᱱᱤ, ᱴᱩᱠᱱᱤ, ᱯᱷᱩᱞᱳ ᱡᱷᱟᱱᱚ ᱠᱚᱣᱟᱜ ᱧᱩᱛᱩᱢ ᱦᱚᱸ ᱟᱸᱡᱚᱢᱚᱜᱼᱟ, ᱢᱮᱱᱠᱷᱟᱱ ᱡᱟᱦᱟᱸ ᱨᱮᱠᱚᱨᱰᱥ ᱨᱮ ᱱᱤᱛ ᱦᱟᱹᱵᱤᱡ ᱚᱱᱟ ᱠᱚ ᱨᱮᱭᱟᱜ ᱥᱟᱹᱵᱩᱛ ᱫᱚ ᱵᱟᱝ ᱧᱟᱢ ᱠᱟᱱᱟ᱾ ᱟᱭᱢᱟ ᱠᱟᱛᱷᱟ ᱠᱷᱚᱸᱫᱽᱨᱚᱸᱫᱽ ᱨᱮᱭᱟᱜ ᱢᱮᱱᱟᱜ ᱠᱟᱫᱟ᱾ ᱱᱚᱣᱟ ᱵᱟᱠᱷᱨᱟᱛᱮ ᱟᱨᱦᱚᱸ ᱟᱭᱢᱟ ᱦᱚᱲ ᱚᱱᱚᱞ ᱠᱚ ᱚᱞ ᱠᱟᱫᱟ᱾ ᱩᱱᱠᱩ ᱫᱚᱠᱚ ᱦᱩᱭᱩᱜ ᱠᱟᱱᱟ ᱚᱱᱚᱞᱤᱭᱟᱹ ᱴᱤ ᱠᱮ ᱨᱟᱯᱟᱡᱽ, ᱨᱚᱢᱮᱥ ᱪᱚᱱᱫᱨᱚ ᱠᱤᱥᱠᱩ, ᱰᱤ ᱵᱚᱲᱠᱟ ᱠᱤᱥᱠᱩ, ᱨᱩᱯᱪᱟᱸᱫᱽ ᱦᱮᱢᱵᱨᱚᱢ, ᱥᱳᱱᱟ ᱦᱮᱢᱵᱨᱚᱢ, ᱜᱮᱵᱨᱤᱭᱮᱞ ᱥᱚᱨᱮᱱ, ᱜᱳᱞᱰᱮᱱ ᱢᱩᱨᱢᱩ, ᱩᱯᱮᱱ ᱠᱤᱥᱠᱩ, ᱴᱤ ᱮᱞ ᱢᱩᱨᱢᱩ, ᱮᱡᱤᱠᱮᱞ ᱦᱮᱢᱵᱨᱚᱢ, ᱥᱳᱵᱷᱟᱱᱟᱛᱷ ᱵᱮᱥᱨᱟ, ᱟᱨᱦᱚᱸ ᱟᱭᱢᱟ ᱠᱚ᱾ ᱟᱫᱚ ᱚᱱᱟ ᱛᱟᱭᱚᱢ ᱫᱚ ᱟᱨ ᱠᱟᱹᱴᱤᱡ ᱠᱟᱹᱦᱱᱤ ᱯᱟᱦᱴᱟ ᱵᱚᱱ ᱜᱟᱞᱢᱟᱨᱟᱣᱟ᱾ ᱥᱟᱱᱛᱟᱲ ᱦᱩᱞ ᱪᱮᱛᱟᱱ ᱨᱮ ᱠᱟᱹᱦᱱᱤ ᱚᱱᱟ ᱞᱮᱠᱟ ᱩᱱᱟᱹᱜ ᱥᱟᱸᱜᱮ ᱫᱚ ᱵᱟᱝ ᱚᱞ ᱟᱠᱟᱱ ᱨᱮᱦᱚᱸ ᱚᱞ ᱟᱠᱟᱱ ᱜᱮᱭᱟ᱾ ᱡᱟᱦᱟᱸ ᱠᱚ ᱚᱞ ᱟᱠᱟᱱᱟ ᱚᱱᱟ ᱢᱩᱫᱽᱨᱮ ᱵᱟᱨᱭᱟ ᱠᱟᱹᱦᱱᱤ ᱫᱚ ᱟᱹᱰᱤ ᱧᱩᱢᱟᱱᱟᱜ ᱠᱟᱱᱟ᱾ ᱢᱤᱫ ᱫᱚ ᱵᱤᱨ ᱞᱤᱴᱟᱹ ᱦᱮᱢᱵᱨᱚᱢ ᱚᱞᱟᱜ ᱛᱚᱯᱟᱜ ᱠᱩᱠᱢᱩ ᱟᱨ ᱫᱚᱥᱟᱨ ᱫᱚ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤ ᱚᱞᱟᱜ ᱦᱟᱞᱟ᱾ ᱛᱚᱯᱟᱜ ᱠᱩᱠᱢᱩ ᱨᱮᱱ ᱢᱩᱞ ᱪᱟᱨᱤᱛ ᱥᱮ ᱱᱟᱭᱚᱠ ᱫᱚ ᱠᱟᱱᱟᱭ ᱥᱤᱫᱩ ᱨᱮᱱ ᱢᱤᱫ ᱪᱮᱞᱟ ᱪᱩᱢᱠᱩ ᱦᱟᱸᱥᱫᱟ᱾ ᱦᱩᱞ ᱚᱠᱛᱮ ᱯᱩᱞᱤᱥ ᱯᱷᱟᱸᱲᱤ ᱨᱮ ᱥᱮᱸᱜᱮᱞ ᱮ ᱡᱩᱸᱰᱤ ᱞᱮᱫ ᱦᱚᱛᱮᱡ ᱛᱮ ᱩᱱᱤᱭᱟᱜ ᱢᱮᱫᱦᱟ ᱨᱮᱭ ᱫᱷᱩᱲᱥᱟᱹᱣ ᱞᱮᱱᱟ ᱟᱨ ᱯᱩᱞᱤᱥᱟᱜ ᱜᱩᱞᱤᱛᱮ ᱢᱤᱫ ᱛᱤ ᱦᱚᱸ ᱚᱴᱟᱝ ᱞᱮᱱ ᱛᱟᱭᱟ᱾ ᱟᱫᱚ ᱟᱭᱢᱟ ᱥᱮᱨᱢᱟ ᱛᱟᱭᱚᱢ ᱪᱩᱢᱠᱩ ᱟᱠᱚ ᱟᱹᱛᱩ ᱠᱟᱨᱢᱟᱴᱟᱬ ᱛᱮᱭ ᱨᱩᱣᱟᱹᱲ ᱦᱮᱡ ᱮᱱᱠᱷᱟᱱ ᱚᱠᱚᱭ ᱜᱮ ᱵᱟᱠᱚ ᱩᱨᱩᱢᱮ ᱠᱟᱱᱟ᱾ ᱟᱡ ᱨᱮᱱ ᱫᱩᱞᱟᱹᱲᱤᱭᱟᱹ ᱨᱟᱫᱷᱟ ᱠᱩᱢᱟᱨᱤ, ᱡᱟᱦᱟᱸᱭ ᱫᱚ ᱦᱚᱴᱚᱜ ᱨᱮ ᱵᱟᱦᱟ ᱢᱟᱞᱟ ᱟᱨᱟᱣᱛᱮ ᱩᱱᱤ ᱢᱮᱱ ᱞᱟᱜᱼᱟ, ᱟᱵᱚᱣᱟᱜ ᱠᱩᱠᱢᱩ ᱢᱤᱫ ᱫᱤᱱ ᱫᱚ ᱥᱟᱹᱨᱤᱜ ᱜᱮᱭᱟ, ᱦᱚᱲ ᱦᱚᱯᱚᱱᱟᱜ ᱡᱤᱛᱠᱟᱹᱨ ᱦᱩᱭᱩᱜᱼᱟ᱾ ᱩᱱᱤ ᱦᱚᱸ ᱛᱮᱦᱮᱧ ᱵᱟᱭ ᱩᱨᱩᱢ ᱞᱮᱫᱮᱭᱟ᱾ ᱱᱚᱣᱟ ᱠᱟᱹᱦᱱᱤ ᱨᱮᱭᱟᱜ ᱴᱨᱮᱡᱮᱰᱤ ᱫᱚ ᱱᱚᱰᱮ ᱜᱮ᱾ ᱚᱱᱚᱞᱤᱭᱟᱹ ᱫᱚ ᱱᱚᱣᱟ ᱠᱟᱹᱦᱱᱤ ᱛᱟᱞᱟᱛᱮ ᱦᱚᱲ ᱦᱚᱯᱚᱱᱟᱜ ᱠᱩᱠᱢᱩ ᱛᱚᱯᱟᱜ ᱮᱱ ᱨᱮᱭᱟᱜ ᱫᱩᱠᱷᱟᱹᱞᱤ ᱠᱟᱛᱷᱟ ᱜᱮᱭ ᱥᱟᱵ ᱨᱟᱠᱟᱵ ᱟᱠᱟᱫᱟ᱾ ᱚᱱᱠᱟᱜᱮ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤ ᱚᱞᱟᱜ ᱦᱟᱞᱟ ᱠᱟᱹᱦᱱᱤ ᱨᱮᱫᱚ ᱵᱷᱟᱸᱲ ᱵᱮᱯᱟᱨᱤᱭᱟᱹ ᱢᱟᱦᱟᱡᱚᱱ ᱟᱨ ᱞᱤ ᱠᱚᱣᱟᱜ ᱨᱚᱰᱚᱡ ᱠᱚᱪᱞᱚᱱ ᱟᱨ ᱱᱟᱦᱟᱪᱟᱨ ᱨᱮᱭᱟᱜ ᱜᱷᱚᱴᱚᱱᱟ ᱩᱫᱩᱜ ᱠᱟᱫᱟ᱾ ᱵᱤᱨ ᱵᱟᱱᱴᱟ ᱵᱤᱨᱥᱟᱹ ᱟᱨ ᱫᱩᱞᱤᱭᱟᱜ ᱫᱩᱞᱟᱹᱲ ᱪᱮᱛᱟᱱ ᱨᱮ ᱜᱟᱵᱟᱱ ᱟᱠᱟᱱ ᱠᱟᱹᱦᱱᱤ᱾ ᱵᱤᱨᱥᱟᱹ ᱥᱤᱫᱩ ᱠᱟᱹᱱᱦᱩ ᱛᱤᱠᱤᱱ ᱛᱮ ᱦᱩᱞ ᱨᱮᱭ ᱥᱮᱞᱮᱫ ᱞᱮᱱ ᱛᱟᱦᱮᱱᱟ᱾ ᱚᱱᱟ ᱛᱟᱠ ᱨᱮ ᱥᱚᱢᱟᱡᱽᱵᱟᱨᱤ ᱢᱩᱱᱤᱨᱟᱢ ᱫᱚ ᱫᱩᱞᱤᱭᱟᱜ ᱵᱷᱚᱨᱚᱢ ᱱᱟᱠᱷᱟ ᱠᱩᱨᱩᱢᱩᱴᱩ ᱞᱮᱫᱟ᱾ ᱥᱟᱰᱮ ᱠᱮᱫᱟ, ᱡᱤᱛᱟᱹ ᱦᱟᱞᱚᱧ ᱦᱟᱛᱟᱣ ᱠᱟᱫᱟ, ᱡᱤᱛᱟᱹ ᱦᱟᱞᱚᱧ ᱦᱟᱛᱟᱣ ᱠᱟᱫᱟ, ᱦᱟᱯᱮ ᱛᱟᱺᱜᱤᱧ ᱢᱮ, ᱟᱢ ᱥᱟᱶᱛᱮ ᱤᱧ ᱦᱚᱸ ᱞᱟᱹᱲᱦᱟᱹᱭ ᱨᱮ ᱤᱫᱤ ᱛᱚᱨᱟᱧ ᱢᱮ᱾ ᱦᱟᱞᱟᱠᱤ ᱨᱮᱭᱟᱜ ᱧᱩᱛᱩᱢ ᱫᱚ ᱚᱱᱟᱛᱮ ᱟᱹᱰᱤ ᱡᱚᱛᱷᱟᱛ ᱦᱩᱭ ᱠᱟᱱᱟ᱾ ᱦᱩᱞ ᱛᱟᱭᱚᱢ ᱨᱮ ᱱᱤᱛᱚᱜ ᱫᱚ ᱛᱤᱱ ᱢᱟᱨᱟᱝ ᱜᱟᱢᱟᱢ ᱛᱮᱭᱟᱨ ᱟᱠᱟᱱᱟ, ᱥᱟᱱᱛᱟᱲᱤ ᱥᱟᱶᱦᱮᱫ ᱨᱮᱭᱟᱜ ᱯᱟᱲᱢᱟ ᱛᱚ, ᱚᱱᱟ ᱫᱚᱭ ᱚᱞ ᱞᱮᱫᱟ ᱵᱟᱨᱴ ᱠᱟᱨᱥᱴᱮᱭᱟᱨᱥ, ᱦᱟᱢᱟᱡᱽ ᱵᱷᱤᱞᱮᱡᱽ ᱧᱩᱛᱩᱢ ᱛᱮ ᱢᱤᱫᱴᱮᱱ ᱜᱟᱢᱟᱢ, ᱟᱨ ᱚᱱᱟᱜᱮ ᱛᱚᱨᱡᱚᱢᱟ ᱞᱮᱠᱟᱫᱟ ᱨᱩᱵᱮᱱ ᱨᱩᱥᱮᱱ ᱠᱤᱥᱠᱩ ᱨᱟᱯᱟᱡᱽ, ᱧᱩᱛᱩᱢ ᱫᱚ ᱦᱟᱲᱢᱟᱣ ᱟᱛᱳ᱾ ᱦᱩᱞ ᱢᱟᱲᱟᱝ ᱦᱟᱲᱢᱟ ᱦᱚᱛᱮᱡ ᱛᱮ ᱯᱤᱯᱲᱟᱹ ᱟᱹᱛᱩ ᱵᱮᱨᱮᱫ ᱞᱮᱱᱟ᱾ ᱛᱚ ᱫᱤᱥᱚᱢ ᱨᱮ ᱡᱚᱢᱤᱫᱟᱨ ᱢᱟᱦᱟᱡᱚᱱ ᱟᱨ ᱠᱚᱣᱟᱜ ᱨᱚᱰᱚᱡ ᱠᱚᱪᱞᱚᱱ ᱟᱨ ᱱᱟᱦᱟᱪᱟᱨ ᱛᱮ ᱠᱟᱹᱦᱤᱞ ᱟᱠᱟᱱ ᱦᱚᱲ ᱥᱤᱫᱩ ᱠᱟᱹᱱᱦᱩᱣᱟᱜ ᱫᱮᱞᱟᱛᱮ ᱫᱳᱢᱮᱞ ᱫᱳᱢᱮᱞ ᱦᱩᱞ ᱨᱮᱠᱚ ᱥᱮᱞᱮᱫ ᱮᱱᱟ᱾ ᱟᱹᱛᱩ ᱫᱤᱥᱚᱢ ᱪᱷᱤᱛᱤ ᱵᱤᱛᱤ ᱪᱟᱵᱟᱭᱮᱱᱟ᱾ ᱦᱩᱞ ᱛᱟᱭᱚᱢ ᱟᱨᱦᱚᱸ ᱱᱟᱣᱟ ᱠᱟᱛᱮ ᱥᱚᱢᱟᱡᱽ ᱵᱮᱨᱮᱫ ᱮᱱᱟ᱾ ᱚᱱᱟ ᱠᱚᱨᱮ ᱪᱤᱛᱟᱹᱨ ᱜᱮ ᱱᱚᱣᱟ ᱜᱟᱢᱟᱢ ᱨᱮᱫᱚ ᱡᱷᱟᱞᱠᱟᱣ ᱠᱟᱱᱟ᱾ ᱚᱱᱠᱟᱜᱮ ᱠᱚᱢᱚᱞ ᱦᱮᱢᱵᱨᱚᱢᱟᱜ 30 ᱥᱤᱯᱟᱹᱦᱤ ᱜᱟᱢᱟᱢ ᱦᱚᱸ ᱦᱩᱞ ᱪᱮᱛᱟᱱ ᱨᱮ ᱜᱟᱵᱟᱱ ᱠᱟᱱᱟ᱾ ᱱᱚᱣᱟ ᱜᱟᱢᱟᱢ ᱨᱮᱫᱚ ᱨᱩᱠᱱᱤ ᱧᱩᱛᱩᱢᱟᱱ ᱢᱤᱫ ᱠᱩᱲᱤ ᱦᱚᱯᱚᱱ ᱞᱟᱹᱲᱦᱟᱹᱭ ᱨᱮᱭᱟᱜ ᱥᱟᱯᱟᱵ ᱟᱨ ᱥᱟᱡᱽ ᱵᱟᱡᱽ ᱛᱮ ᱥᱟᱡᱟᱣ ᱠᱟᱛᱮ ᱦᱩᱞ ᱨᱮᱭ ᱥᱮᱞᱮᱫ ᱟᱠᱟᱱ ᱫᱩᱞᱟᱹᱲᱤᱭᱟᱹ ᱜᱟᱛᱮ ᱥᱤᱫᱩ ᱫᱤᱞ ᱫᱟᱲᱮ ᱟᱠᱟᱫᱮᱭᱟ᱾ ᱚᱱᱠᱟᱜᱮ ᱛᱚᱨᱡᱚᱢᱟ ᱦᱚᱸ ᱦᱩᱭ ᱠᱟᱱᱟ ᱜᱟᱢᱟᱢ ᱨᱮᱭᱟᱜ᱾ ᱯᱟᱸᱪᱩ ᱜᱳᱯᱟᱞ ᱵᱷᱟᱫᱩᱲᱤᱭᱟ ᱵᱷᱚᱜᱽᱱᱟᱰᱤᱨ ᱢᱟᱴᱷᱮ ᱱᱟᱜᱟᱢ ᱛᱚᱨᱡᱚᱢᱟ ᱫᱟ ᱜᱚᱱᱮᱥ ᱴᱷᱟᱠᱩᱨ ᱦᱟᱸᱥᱫᱟ, ᱧᱩᱛᱩᱢ ᱟᱠᱟᱫᱟᱭ ᱵᱷᱚᱜᱽᱱᱟᱰᱤ ᱰᱟᱹᱦᱤ ᱨᱮ᱾ ᱥᱤᱫᱩ ᱠᱟᱹᱱᱦᱩ ᱰᱟᱠᱮ, ᱢᱚᱦᱟᱥᱚᱛᱟ ᱫᱮᱵᱤ ᱚᱞᱟᱜ ᱜᱟᱢᱟᱢ, ᱛᱚᱨᱡᱚᱢᱟ ᱟᱠᱟᱫᱟᱭ ᱪᱚᱱᱫᱨᱚ ᱢᱳᱦᱚᱱ ᱠᱤᱥᱠᱩ᱾ ᱱᱚᱣᱟ ᱠᱤ ᱵᱟᱱᱟᱨ ᱜᱟᱢᱟᱢ ᱜᱮ ᱥᱟᱱᱛᱟᱞ ᱦᱩᱞ ᱪᱮᱛᱟᱱ ᱨᱮ ᱜᱟᱜ ᱟᱠᱟᱱᱟ᱾ ᱚᱱᱠᱟ ᱞᱚᱭᱟ ᱚᱱᱚᱞᱤᱭᱟᱹ ᱥᱟᱢᱥᱤ ᱴᱩᱰᱩ ᱫᱚ ᱵᱤᱨ ᱵᱟᱱᱴᱟ ᱵᱟᱹᱡᱟᱹᱞ ᱪᱮᱛᱟᱱ ᱨᱮ ᱢᱤᱫ ᱜᱟᱢᱟᱢᱮ ᱚᱞ ᱟᱠᱟᱫᱟ, ᱧᱩᱛᱩᱢ ᱟᱠᱟᱫᱟᱭ ᱵᱤᱨ ᱵᱟᱹᱡᱟᱹᱞ᱾ ᱟᱨ ᱥᱟᱢ ᱵᱮᱥᱨᱟᱣᱟᱜ ᱢᱟᱲᱚᱢ ᱜᱟᱢ ᱨᱮᱦᱚᱸ ᱥᱟᱱᱛᱟᱞ ᱦᱩᱞ ᱨᱮᱭᱟᱜ ᱟᱭᱢᱟ ᱠᱟᱛᱷᱟ ᱢᱮᱱᱟᱜ ᱟᱠᱟᱫᱟ, ᱪᱚᱨᱤᱛ ᱠᱚᱣᱟᱜ ᱜᱟᱞᱢᱟᱨᱟᱣ ᱛᱟᱞᱟᱛᱮ ᱥᱚᱫᱚᱨ ᱟᱠᱟᱱᱟ᱾ ᱥᱟᱱᱛᱟᱞ ᱦᱩᱞ ᱪᱮᱛᱟᱱ ᱨᱮ ᱜᱟᱭᱟᱱ ᱦᱚᱸ ᱟᱭᱢᱟ ᱚᱞ ᱟᱠᱟᱱᱟ᱾ ᱚᱱᱟ ᱠᱚ ᱢᱩᱫᱽᱨᱮ ᱠᱟᱞᱤᱨᱟᱢ ᱥᱚᱨᱮᱱᱟᱜ ᱥᱤᱫᱩ ᱠᱟᱹᱱᱦᱩ 1968, ᱴᱤ ᱠᱮ ᱨᱟᱯᱟᱡᱟᱜ ᱟᱨᱟᱜ ᱯᱤᱭᱟᱞᱟᱹ ᱯᱩᱨ 1974, ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱫᱩ ᱠᱟᱹᱱᱦᱩ ᱥᱟᱱᱛᱟᱲ ᱦᱩᱞ 1996, ᱥᱟᱹᱨᱤ ᱫᱷᱚᱨᱚᱢ ᱦᱟᱸᱥᱫᱟᱣᱟᱜ ᱟᱝᱜᱽᱨᱟ ᱥᱮᱸᱜᱮᱞ 2013 ᱮᱢᱟᱱ ᱢᱮᱱᱟᱜ ᱟᱠᱟᱫᱟ᱾ ᱱᱚᱣᱟ ᱠᱚ ᱜᱟᱭᱟᱱ ᱨᱮ ᱚᱠᱟ ᱵᱤᱫᱟᱹᱞ ᱨᱮᱭᱟᱜ ᱥᱟᱱᱛᱟᱲ ᱥᱚᱢᱟᱡᱽ, ᱚᱱᱟ ᱵᱤᱫᱟᱹᱞ ᱨᱮᱭᱟᱜ ᱥᱟᱱᱛᱟᱲ ᱥᱚᱢᱟᱡᱽ, ᱡᱚᱢᱤᱫᱟᱨ, ᱢᱟᱦᱟᱡᱚᱱ ᱟᱨ ᱯᱩᱞᱤᱥ ᱫᱟᱨᱜᱟ ᱠᱚᱣᱟᱜ ᱨᱚᱰᱚᱡ ᱠᱚᱪᱞᱚᱱ, ᱥᱟᱦᱮᱵ ᱥᱩᱵᱟᱹ ᱠᱚᱣᱟᱜ ᱱᱟᱦᱟᱪᱟᱨ ᱨᱮᱭᱟᱜ ᱠᱟᱛᱷᱟ ᱥᱟᱵ ᱨᱟᱠᱟᱵ ᱟᱠᱟᱱᱟ᱾ ᱚᱱᱟ ᱠᱚ ᱵᱤᱨᱩᱫᱽ ᱨᱮ ᱥᱤᱫᱩ ᱠᱟᱹᱱᱦᱩ ᱠᱚᱣᱟᱜ ᱦᱩᱞ ᱨᱮᱭᱟᱜ ᱱᱟᱜᱟᱢ ᱚᱱᱚᱞᱤᱭᱟᱹ ᱫᱚ ᱟᱹᱰᱤ ᱢᱚᱡᱽ ᱛᱮᱭ ᱥᱚᱫᱚᱨ ᱦᱚᱪᱚ ᱠᱟᱫᱟ᱾ ᱚᱱᱟ ᱵᱮᱜᱚᱨ ᱦᱩᱞ ᱪᱮᱛᱟᱱ ᱨᱮ ᱟᱭᱢᱟ ᱠᱟᱹᱴᱤᱡ ᱜᱟᱭᱟᱱ ᱥᱮ ᱢᱤᱫ ᱦᱟᱹᱴᱤᱧ ᱜᱟᱭᱟᱱ, ᱨᱮᱰᱤᱭᱳ ᱜᱟᱭᱟᱱ ᱮᱢᱟᱱ ᱠᱚ ᱚᱞ ᱟᱠᱟᱱᱟ᱾ ᱚᱱᱟ ᱠᱚ ᱢᱩᱫᱽᱨᱮ ᱢᱤᱫ ᱵᱟᱨ ᱫᱚ ᱦᱩᱭᱩᱜ ᱠᱟᱱᱟ ᱡᱚᱫᱩᱱᱟᱛᱷ ᱴᱩᱰᱩ ᱚᱞᱟᱜ ᱥᱟᱨᱡᱚᱢ ᱜᱤᱨᱟᱹ, ᱜᱳᱨ ᱪᱚᱱᱫᱨᱚ ᱢᱩᱨᱢᱩᱣᱟᱜ ᱵᱩᱨᱩ ᱟᱧᱪᱟᱨ, ᱯᱚᱨᱤᱢᱚᱞ ᱦᱮᱢᱵᱨᱚᱢᱟᱜ ᱦᱩᱞ, ᱫᱩᱜᱟᱹᱭ ᱴᱩᱰᱩᱣᱟᱜ ᱦᱩᱞ ᱥᱮᱸᱜᱮᱞ, ᱫᱤᱞᱤᱯ ᱦᱮᱢᱵᱨᱚᱢ ᱵᱤᱨ ᱵᱟᱱᱴᱟ ᱵᱟᱹᱡᱟᱹᱞ, ᱢᱩᱨᱢᱩᱣᱟᱜ ᱥᱟᱨᱡᱚᱢ ᱰᱷᱟᱹᱨᱣᱟᱹ, ᱪᱚᱱᱫᱨᱚᱱᱟᱛᱷ ᱢᱩᱨᱢᱩᱣᱟᱜ ᱵᱟᱵᱟ ᱛᱤᱞᱠᱟᱹ ᱢᱟᱹᱡᱷᱤ, ᱠᱚᱵᱤᱞᱟᱞ ᱢᱟᱨᱰᱤᱭᱟᱜ ᱥᱟᱱᱛᱟᱲ ᱦᱩᱞ, ᱱᱚᱨᱮᱱᱫᱨᱚᱱᱟᱛᱷ ᱥᱚᱨᱮᱱᱟᱜ᱾ ᱥᱟᱱᱛᱟᱞᱤ ᱨᱮ ᱦᱩᱞ ᱨᱮᱭᱟᱜ ᱪᱤᱛᱟᱹᱨ ᱫᱚ ᱡᱚᱛᱚ ᱠᱷᱚᱱ ᱰᱷᱮᱨ ᱡᱷᱟᱞᱠᱟᱣ ᱠᱟᱱᱟ ᱥᱮᱨᱮᱧ ᱟᱨ ᱚᱱᱚᱬᱦᱮ ᱨᱮ᱾ ᱦᱩᱞ ᱚᱠᱛᱮ ᱨᱮᱭᱟᱜ ᱥᱮᱨᱮᱧ ᱱᱤᱛ ᱦᱚᱸ ᱦᱚᱲᱟᱜ ᱚᱱᱛᱚᱨ ᱨᱮ ᱜᱩᱨᱞᱟᱹᱣ ᱵᱟᱲᱟᱭ ᱠᱟᱱᱟ᱾ ᱩᱥᱟᱹᱥᱟᱵᱚᱱ, ᱚᱣᱟᱨᱟᱵᱚᱱ, ᱪᱤᱞᱤ ᱦᱚᱸ ᱵᱟᱝ ᱠᱚ ᱛᱤᱸᱜᱩᱱ, ᱛᱚᱵᱮ ᱵᱚᱱ ᱦᱩᱭᱟ ᱦᱳ᱾ ᱫᱤᱥᱚᱢ ᱫᱤᱥᱚᱢ ᱫᱮᱥ ᱢᱟᱹᱡᱷᱤ ᱯᱟᱨᱜᱟᱱᱟ, ᱟᱹᱛᱩ ᱟᱹᱛᱩ ᱢᱟᱯᱟᱡᱤ ᱠᱚ, ᱫᱩᱜ ᱵᱚᱱ ᱫᱟᱱᱟᱝ ᱵᱚᱱ ᱵᱟᱝ ᱜᱮᱠᱚ ᱛᱤᱸᱜᱩᱱ, ᱛᱚᱵᱮ ᱫᱚᱵᱚᱱ ᱦᱩᱞ ᱜᱮᱭᱟ ᱦᱳ᱾ ᱰᱟᱵᱽᱞᱤᱭᱩ ᱡᱤ ᱟᱨᱪᱟᱨ ᱱᱚᱝᱠᱟᱱ ᱟᱭᱢᱟ ᱦᱩᱞ ᱥᱮᱨᱮᱧ ᱛᱩᱢᱟᱹᱞ ᱠᱟᱛᱮᱭ ᱪᱷᱟᱯᱟ ᱥᱚᱫᱚᱨ ᱟᱠᱟᱫᱼᱟ᱾ ᱧᱩᱛᱩᱢᱟᱱ ᱚᱱᱚᱬᱦᱤᱭᱟᱹ ᱜᱳᱨᱟᱪᱟᱸᱫᱽ ᱴᱩᱰᱩ ᱟᱭᱟᱜ ᱪᱟᱸᱫᱽᱢᱟᱞᱟ 1957 ᱟᱨ ᱵᱟᱠᱷᱨᱟ 1986 ᱯᱩᱛᱷᱤ ᱨᱮ ᱥᱟᱱᱛᱟᱲ ᱦᱩᱞ ᱫᱤᱥᱟᱹ ᱠᱟᱛᱮ ᱟᱭᱢᱟ ᱚᱱᱚᱬᱦᱮᱭ ᱚᱞ ᱟᱠᱟᱫᱼᱟ᱾ ᱡᱮᱞᱮᱠᱟ, ᱦᱩᱞ ᱨᱮᱭᱟᱜ ᱯᱟᱹᱦᱤᱞ ᱵᱷᱩᱣᱟᱹᱜ, ᱫᱮᱵ ᱫᱚᱨᱥᱚᱱ ᱟᱨ ᱟᱲᱟᱝ, ᱨᱟᱭ, ᱠᱟᱹᱢᱤ, ᱵᱤᱨ ᱵᱟᱹᱡᱟᱹᱞ, ᱫᱤᱥᱚᱢ ᱞᱟᱹᱜᱤᱫ ᱮᱢᱟᱱ᱾ ᱥᱤᱫᱩ ᱠᱟᱹᱱᱦᱩ ᱩᱭᱦᱟᱹᱨ ᱛᱮ ᱱᱚᱝᱠᱟᱭ ᱚᱞ ᱟᱠᱟᱫᱟ, ᱥᱟᱱᱛᱟᱞ ᱥᱤᱫᱩ ᱠᱟᱹᱱᱦᱩ ᱵᱤᱨ ᱵᱟᱱᱴᱟ, ᱵᱷᱚᱜᱽᱱᱟᱰᱤ ᱵᱤᱞᱟᱹᱱ ᱨᱮ ᱵᱩᱥᱠᱩ ᱠᱩᱞ ᱵᱟᱨᱟᱲ᱾ ᱚᱱᱟ ᱚᱱᱚᱬᱦᱮ ᱨᱮᱭᱟᱜ ᱢᱩᱪᱟᱹᱫ ᱛᱮ, ᱦᱮᱸ, ᱢᱟ ᱢᱩᱪᱟᱹᱫ ᱞᱟᱹᱭ ᱛᱟᱵᱚᱱ ᱢᱮ᱾ ᱚᱱᱚᱬᱦᱤᱭᱟᱹ ᱜᱳᱨᱟᱪᱟᱸᱫᱽ ᱴᱩᱰᱩ ᱫᱮᱵ ᱫᱚᱨᱥᱚᱱ ᱟᱨ ᱟᱲᱟᱝ ᱨᱮ ᱱᱚᱝᱠᱟᱭ ᱚᱞ ᱟᱠᱟᱫᱼᱟ, ᱵᱟᱨ ᱥᱟᱱᱛᱟᱞ ᱥᱤᱫᱩ ᱟᱨ ᱠᱟᱹᱱᱦᱩ ᱵᱤᱨ ᱵᱟᱱᱴᱟ, ᱵᱷᱚᱜᱽᱱᱟᱰᱤ ᱵᱤᱞᱟᱹᱱ ᱨᱮ ᱵᱩᱥᱠᱩ ᱠᱩᱞ ᱵᱟᱜᱽ, ᱢᱟᱛᱟᱣ ᱢᱮᱫ ᱟᱨ ᱨᱚᱠᱚᱛ ᱯᱩᱴᱤ ᱪᱟᱢ ᱛᱮ, ᱡᱟᱹᱛᱤ ᱠᱩᱢᱤᱨ ᱠᱚᱲᱟᱢ ᱨᱮ ᱪᱮᱲᱫᱷᱟ ᱫᱤᱞ, ᱜᱟᱱᱟᱣᱚᱜ ᱠᱟᱱ, ᱯᱟᱠ ᱯᱟᱠᱟᱣᱚᱜ ᱠᱟᱱ᱾ ᱥᱟᱜᱮ ᱥᱟᱹᱜᱩᱱ ᱜᱮ ᱥᱚᱥᱚᱨ ᱪᱮᱱ ᱪᱚᱴᱚᱠ, ᱥᱮᱨᱢᱟ ᱱᱤᱨᱟᱹᱞᱟ ᱨᱮ ᱯᱷᱤᱠ ᱯᱷᱤᱠ, ᱵᱤᱛᱟᱹ ᱵᱷᱳᱨ ᱨᱤᱢᱤᱞ, ᱜᱩᱦᱩᱰ ᱜᱩᱰ ᱜᱩᱰ, ᱟᱨ ᱫᱟᱞ ᱫᱟᱞ, ᱫᱟᱞ ᱫᱟᱣ ᱮᱱᱟ ᱫᱷᱟᱨᱟ ᱫᱟᱨᱤ ᱨᱚᱦᱚᱭ ᱠᱟᱴᱟ ᱛᱷᱟᱯᱱᱟ ᱵᱩᱴᱟᱹ ᱨᱮ᱾ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱦᱚᱸ ᱦᱩᱞ ᱨᱮ ᱚᱱᱚᱬᱦᱮ ᱚᱞ ᱟᱠᱟᱫᱟ᱾ ᱵᱚᱦᱚᱜ ᱛᱤᱨᱩᱵ ᱛᱟᱦᱮᱱ ᱠᱷᱚᱱᱟᱜ ᱜᱩᱡᱩᱜ ᱵᱮᱥᱟ, ᱦᱟᱢᱵᱩᱲ ᱛᱮ ᱜᱩᱡᱩᱜ ᱵᱮᱥᱟ ᱫᱤᱥᱚᱢ ᱦᱟᱥᱟ, ᱞᱮᱠᱟ ᱠᱚ ᱡᱮᱢᱵᱮᱫ ᱵᱚᱱᱟ ᱨᱟᱡᱚᱜ ᱠᱚᱫᱚ, ᱱᱮᱪᱟ ᱱᱟᱦᱟᱪᱟᱨ ᱛᱤᱢᱤᱱ ᱫᱤᱱ ᱥᱟᱦᱟᱣ ᱟᱫᱚ᱾ ᱟᱹᱭᱩᱨ ᱨᱮᱫᱚ ᱦᱮᱱᱟᱜ ᱠᱤᱱᱟᱹ ᱠᱟᱹᱱᱦᱩ ᱥᱤᱫᱩ, ᱥᱩᱛᱩᱜ ᱨᱮᱫᱚ ᱢᱮᱱᱟᱜ ᱠᱤᱱᱟᱹ ᱵᱷᱟᱭᱨᱳ ᱴᱩᱰᱩ᱾ ᱱᱟᱨᱟᱭᱚᱱ ᱥᱚᱨᱮᱱ, ᱛᱚᱲ ᱥᱩᱛᱟᱹᱢ ᱧᱩᱛᱩᱢᱟᱱ ᱚᱱᱚᱬᱦᱤᱭᱟᱹ, ᱥᱟᱱᱛᱟᱞ ᱦᱩᱞ ᱪᱮᱛᱟᱱ ᱨᱮ ᱟᱭᱢᱟ ᱚᱱᱚᱬᱦᱮ ᱚᱞ ᱟᱠᱟᱫᱟ᱾ ᱚᱱᱟ ᱠᱚ ᱢᱩᱫᱽᱨᱮ ᱵᱷᱚᱜᱽᱱᱟᱰᱤ, ᱥᱤᱫᱩ ᱮᱢᱟᱱ ᱫᱚ ᱧᱩᱢᱟᱱᱟᱜ ᱠᱟᱱᱟ᱾ ᱚᱱᱟ ᱨᱮ ᱫᱚ ᱟᱫᱚ ᱵᱟᱹᱧ ᱚᱬᱦᱮᱭᱮᱫᱟ᱾ ᱦᱩᱞ ᱛᱟᱭᱚᱢ ᱟᱭᱢᱟ ᱥᱮᱨᱢᱟ ᱯᱟᱨᱚᱢ ᱟᱠᱟᱱᱟ, ᱛᱮᱦᱮᱧ ᱯᱷᱩᱨᱜᱟᱹᱞ ᱟᱠᱟᱱᱟ, ᱢᱮᱱᱠᱷᱟᱱ ᱱᱟᱜᱟᱢ ᱨᱮ ᱦᱩᱞ ᱜᱟᱹᱨᱭᱟᱹ ᱴᱷᱟᱶ ᱫᱚ ᱚᱠᱟᱨᱮ? ᱛᱚᱵᱮ ᱪᱮᱫ ᱩᱱᱠᱩᱣᱟᱜ ᱠᱩᱠᱢᱩ ᱫᱚ ᱵᱮᱨᱛᱷᱟ ᱜᱤᱰᱤᱭᱮᱱᱟ? ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩ ᱚᱱᱟᱛᱮ ᱦᱩᱞ ᱜᱟᱹᱨᱭᱟᱹ ᱠᱚ ᱫᱤᱥᱟᱹ ᱠᱟᱛᱮ ᱚᱱᱚᱬᱦᱮ ᱚᱞ ᱟᱠᱟᱫᱟ᱾ ᱱᱟᱜᱟᱢ ᱡᱟᱦᱟᱸ ᱚᱞ ᱮᱱᱟ ᱦᱩᱞᱜᱟᱹᱨᱭᱟᱹ ᱠᱚᱣᱟᱜ ᱢᱟᱭᱟᱢ ᱛᱮ, ᱪᱮᱫ ᱦᱚᱭ ᱫᱟᱜ ᱚᱱᱟᱭ ᱟᱹᱨᱩᱵ ᱠᱮᱭᱟ ᱫᱟᱜ ᱛᱮ? ᱪᱮᱫ ᱱᱟᱜᱟᱢᱤᱭᱟᱹ ᱚᱱᱟᱭ ᱢᱮᱴᱟᱣ ᱠᱮᱭᱟ ᱱᱟᱜᱟᱢ ᱵᱟᱝ ᱫᱚᱦᱚ ᱠᱟᱛᱮ? ᱵᱟᱝ, ᱵᱟᱝ, ᱚᱱᱟ ᱫᱚ ᱛᱤᱥ ᱦᱚᱸ ᱵᱟᱝ ᱢᱮᱴᱟᱣᱚᱜᱼᱟ ᱪᱮᱫ ᱛᱮ᱾ ᱥᱟᱹᱨᱤᱜᱮ, ᱦᱩᱞ ᱨᱮᱫᱚ ᱢᱩᱪᱟᱹᱫ ᱵᱟᱹᱱᱩᱜᱼᱟ᱾ ᱥᱤᱫᱩ ᱠᱟᱹᱱᱦᱩ ᱛᱮᱠᱚ ᱦᱚᱸ ᱵᱟᱝ ᱠᱚ ᱜᱩᱡᱩᱜᱼᱟ᱾ ᱚᱱᱚᱬᱦᱤᱭᱟᱹ ᱢᱟᱨᱥᱟᱞ ᱦᱮᱢᱵᱨᱚᱢ ᱞᱟᱹᱲᱦᱟᱹᱭ ᱥᱮᱸᱜᱮᱞ ᱚᱱᱚᱬᱦᱮ ᱚᱞ ᱠᱟᱫᱟ᱾ ᱱᱤᱛᱚᱜ ᱤᱧ ᱞᱟᱹᱲᱦᱟᱹᱭ ᱡᱚᱢᱟᱜ ᱞᱟᱹᱜᱤᱫ, ᱴᱷᱟᱶ ᱞᱟᱹᱜᱤᱫ, ᱦᱚᱠ ᱞᱟᱹᱜᱤᱫ, ᱯᱷᱩᱨᱜᱟᱹᱞ ᱞᱟᱹᱜᱤᱫ᱾ ᱱᱤᱛᱚᱜ ᱫᱚ ᱤᱧᱟᱹᱜ ᱦᱟᱨᱠᱮᱛ, ᱡᱟᱦᱟᱸᱭᱮ ᱨᱮᱡ ᱟᱠᱟᱫ ᱡᱚᱢᱟᱜ, ᱫᱷᱟᱥᱠᱟᱣ ᱟᱠᱟᱫ ᱛᱤᱧᱟᱹᱭ ᱴᱷᱟᱶ, ᱱᱟᱥᱟᱣ ᱟᱠᱟᱫ ᱛᱤᱧᱟᱹᱭ ᱦᱚᱠ, ᱞᱩᱥᱩ ᱯᱩᱸᱰᱩ ᱟᱠᱟᱫ ᱛᱤᱧᱟᱹᱭ ᱯᱷᱩᱨᱜᱟᱹᱞ, ᱱᱤᱛᱚᱜ ᱚᱠᱛᱮ ᱠᱟᱹᱭᱫᱷᱤᱭᱟᱜ ᱤᱧ ᱵᱚ ᱨᱟᱪᱟ ᱚᱰᱚᱠᱟ᱾ ᱱᱚᱝᱠᱟ ᱜᱮ ᱥᱟᱱᱛᱟᱞ ᱦᱩᱞ ᱩᱭᱦᱟᱹᱨ ᱛᱮ ᱟᱨᱦᱚᱸ ᱟᱭᱢᱟ ᱚᱱᱚᱬᱦᱤᱭᱟᱹ ᱚᱱᱚᱬᱦᱮ ᱠᱚ ᱜᱟᱱ ᱟᱠᱟᱫᱟ᱾ ᱱᱚᱰᱮ ᱚᱱᱟ ᱠᱚ ᱧᱩᱢ ᱦᱟᱞᱟᱝ ᱢᱩᱥᱠᱤᱞ ᱜᱮᱭᱟ, ᱚᱠᱛᱚ ᱦᱚᱸ ᱵᱟᱹᱱᱩᱜᱼᱟ᱾ ᱩᱱᱠᱩ ᱢᱩᱫᱽᱨᱮ ᱥᱤᱵᱩ ᱥᱚᱨᱮᱱ, ᱩᱯᱮᱱ ᱠᱤᱥᱠᱩ, ᱫᱟᱥᱚᱨᱚᱛᱷᱤ ᱢᱟᱹᱡᱷᱤ, ᱚᱱᱚᱞ ᱦᱮᱢᱵᱨᱚᱢ, ᱞᱚᱫᱚᱢ ᱢᱩᱨᱢᱩ, ᱞᱟᱞᱪᱟᱸᱫᱽ ᱥᱚᱨᱮᱱ, ᱥᱳᱱᱟ ᱦᱮᱢᱵᱨᱚᱢ, ᱨᱟᱢᱫᱷᱚᱱ ᱢᱩᱨᱢᱩ, ᱢᱚᱦᱮᱱᱫᱨᱚ ᱵᱮᱥᱨᱟ, ᱵᱷᱚᱡᱽᱨᱟᱭ ᱦᱮᱢᱵᱨᱚᱢ, ᱩᱱᱠᱩᱣᱟᱜ ᱧᱩᱛᱩᱢ ᱫᱚ ᱞᱟᱦᱟ ᱥᱮᱫ ᱞᱟᱹᱭ ᱜᱮ ᱦᱩᱭᱩᱜᱼᱟ᱾ ᱢᱩᱪᱟᱹᱫ ᱨᱤᱧ ᱢᱮᱱᱟ, ᱥᱟᱱᱛᱟᱲ ᱦᱩᱞ ᱞᱟᱹᱭᱛᱮ ᱠᱷᱚᱸᱫᱽᱨᱚᱸᱫᱽ ᱨᱮ ᱟᱨᱦᱚᱸ ᱞᱟᱹᱠᱛᱤ ᱢᱮᱱᱟᱜ ᱠᱟᱫᱟ᱾ ᱛᱚ ᱦᱩᱞ ᱨᱮᱭᱟᱜ ᱟᱭᱢᱟ ᱠᱟᱛᱷᱟ ᱵᱤᱱ ᱵᱟᱰᱟᱭ ᱢᱮᱱᱟᱜ ᱠᱟᱫᱟ᱾ ᱨᱟᱹᱥᱠᱟᱹ ᱨᱮᱭᱟᱜ ᱠᱟᱛᱷᱟ, 2009 ᱥᱟᱞ ᱨᱮ 31 ᱢᱟᱨᱪ ᱡᱟᱨᱢᱟᱱᱤ ᱨᱮᱭᱟᱜ ᱵᱚᱱ ᱥᱚᱦᱚᱨ ᱨᱮ ᱨᱟᱥᱴᱨᱚᱯᱩᱸᱡᱚ ᱦᱚᱸ ᱨᱮᱱ ᱢᱚᱦᱟᱥᱚᱪᱤᱵᱽ ᱵᱟᱱ ᱠᱤ ᱢᱩᱱ ᱡᱚᱛᱷᱟᱛ ᱜᱮᱭ ᱞᱟᱹᱭ ᱠᱟᱫᱟ, ᱥᱟᱱᱛᱟᱲ ᱦᱩᱞ ᱫᱚ ᱮᱠᱮᱱ ᱵᱷᱟᱨᱚᱛ ᱨᱮᱭᱟᱜ ᱯᱷᱩᱨᱜᱟᱹᱞ ᱞᱟᱹᱲᱦᱟᱹᱭ ᱥᱩᱢᱩᱝ ᱫᱚ ᱵᱟᱝ ᱠᱟᱱᱟ, ᱱᱚᱣᱟ ᱫᱚ ᱛᱟᱦᱮᱸ ᱠᱟᱱᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱟᱨ ᱯᱟᱹᱦᱤᱞ ᱩᱛᱟᱹᱨᱟᱜ ᱠᱟᱹᱢᱤ ᱡᱚᱝ ᱦᱚᱲᱟᱜ ᱦᱩᱞ, ᱪᱟᱹᱥᱤ᱾ ᱥᱟᱶᱦᱮᱫ ᱨᱮ ᱦᱩᱞ ᱨᱮᱭᱟᱜ ᱚᱨᱥᱚᱝ ᱵᱟᱵᱚᱛ ᱜᱟᱞᱢᱟᱨᱟᱣ ᱫᱚᱦᱚ ᱠᱮᱫᱼᱟ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱟᱹᱰᱤ ᱚᱠᱛᱚ ᱱᱚᱝᱠᱟᱱ ᱟᱱᱟᱴ ᱥᱮᱴᱮᱨᱚᱜᱼᱟ, ᱟᱹᱰᱤ ᱠᱟᱛᱷᱟ ᱜᱟᱵᱟᱱ ᱠᱟᱛᱮ ᱞᱟᱹᱭ ᱥᱟᱱᱟ ᱨᱮᱦᱚᱸ ᱢᱚᱱᱮ ᱠᱷᱚᱱᱟᱜ ᱟᱞᱟᱝ ᱦᱟᱹᱵᱤᱡ ᱵᱟᱝ ᱥᱮᱴᱮᱨᱚᱜᱼᱟ᱾ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮᱭᱟᱜ ᱜᱟᱜ ᱜᱟᱵᱟᱱ ᱠᱟᱛᱷᱟ ᱟᱸᱡᱚᱢ ᱠᱟᱛᱮ ᱱᱚᱝᱠᱟ ᱜᱮ ᱟᱹᱭᱠᱟᱹᱜ ᱠᱟᱱᱟ᱾ ᱮᱱ ᱨᱮᱦᱚᱸ ᱯᱷᱩᱨᱜᱟᱹᱞ ᱡᱚᱦᱟᱨ, ᱚᱱᱟ ᱥᱟᱶᱛᱮ ᱮᱥᱳᱥᱤᱭᱮᱥᱚᱱ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ᱾ ᱟᱨ ᱛᱮᱦᱮᱧᱟᱜ ᱟᱵᱚᱣᱟᱜ ᱱᱚᱣᱟ ᱦᱩᱞ ᱫᱤᱵᱚᱥ ᱢᱩᱪᱟᱹᱫ ᱞᱟᱹᱜᱤᱫ ᱮᱥᱳᱥᱤᱭᱮᱥᱚᱱ ᱨᱤᱱᱤᱡ ᱯᱨᱮᱥᱤᱰᱮᱱᱴ ᱥᱨᱤᱯᱚᱛᱤ ᱴᱩᱰᱩᱣᱟᱜ ᱛᱤᱨᱮ ᱛᱮᱦᱮᱧ ᱟᱠᱷᱲᱟᱧ ᱪᱟᱞ᱾ ᱟᱹᱰᱤ ᱟᱹᱰᱤ ᱥᱟᱨᱦᱟᱣ ᱢᱟᱹᱱᱤᱡ ᱫᱩᱞᱟᱞᱤ ᱥᱚᱨᱮᱱ ᱟᱨ ᱢᱟᱹᱭ ᱥᱮᱢᱚᱞᱤ ᱢᱟᱹᱡᱷᱤ, ᱟᱹᱰᱤ ᱢᱚᱡᱽ ᱟᱠᱷᱲᱟ ᱠᱤᱱ ᱪᱟᱞᱟᱣ ᱠᱮᱫᱟ᱾ ᱟᱨ ᱟᱠᱷᱲᱟ ᱨᱮᱱᱟᱜ ᱮᱠᱫᱚᱢ ᱢᱩᱪᱟᱹᱫ ᱨᱮᱵᱚᱱ ᱥᱮᱴᱮᱨ ᱟᱠᱟᱱᱟ᱾ ᱟᱵᱚᱨᱮᱱ ᱜᱟᱞᱚᱪᱤᱭᱟᱹ ᱠᱚ ᱡᱟᱦᱟᱸᱭ ᱠᱚᱠᱚ ᱛᱟᱦᱮᱸ ᱠᱟᱱᱟ, ᱟᱹᱰᱤ ᱜᱟᱱ ᱠᱟᱛᱷᱟ ᱜᱮ ᱞᱟᱹᱭ ᱨᱮᱭᱟᱜ ᱛᱟᱦᱮᱸ ᱠᱟᱱ ᱛᱟᱠᱚᱣᱟ᱾ ᱚᱠᱛᱚ ᱨᱮᱱᱟᱜ ᱟᱱᱟᱴ ᱠᱷᱟᱹᱛᱤᱨ ᱚᱱᱟ ᱠᱚ ᱠᱟᱛᱷᱟ ᱩᱱᱟᱹᱜ ᱵᱤᱪᱷᱱᱟᱹᱣ ᱛᱮ ᱟᱵᱚ ᱠᱚᱴᱷᱮᱱ ᱵᱟᱝ ᱠᱚ ᱞᱟᱹᱭ ᱫᱟᱲᱮ ᱠᱟᱣᱫᱟ᱾ ᱛᱟᱭᱚᱢ ᱫᱟᱨᱟᱢ ᱱᱩᱠᱩ ᱴᱷᱮᱱ ᱠᱷᱚᱱᱟᱜ ᱱᱚᱣᱟ ᱠᱚ ᱠᱟᱛᱷᱟ ᱚᱲᱮ ᱚᱲᱯᱟᱛ ᱵᱚᱱ ᱟᱸᱡᱚᱢᱟ᱾ ᱟᱨ ᱟᱹᱰᱤ ᱟᱭᱢᱟ ᱥᱟᱨᱦᱟᱣ ᱛᱮᱦᱮᱧ ᱨᱮᱱ ᱡᱟᱦᱟᱸᱭ ᱜᱟᱞᱚᱪᱤᱭᱟᱹ ᱠᱚᱠᱚ ᱛᱟᱦᱮᱸ ᱠᱟᱱᱟ, ᱟᱹᱰᱤ ᱢᱚᱡᱽ ᱥᱟᱯᱲᱟᱣ ᱠᱟᱛᱮ ᱠᱚ ᱦᱮᱡ ᱞᱮᱱᱟ᱾ ᱢᱮᱱᱠᱷᱟᱱ ᱛᱮᱦᱮᱧᱟᱜ ᱫᱤᱱ ᱨᱮᱜᱮ ᱱᱚᱝᱠᱟ ᱢᱟᱸᱡᱟᱱ ᱵᱮᱲᱟ ᱦᱚᱭ ᱫᱟᱜ ᱮᱦᱚᱵ ᱮᱱᱟ, ᱚᱱᱟ ᱠᱷᱟᱹᱛᱤᱨ ᱛᱮᱦᱮᱧᱟᱜ ᱤᱱᱴᱟᱨᱱᱮᱴ ᱯᱚᱨᱤᱥᱮᱵᱟ ᱟᱹᱰᱤ ᱜᱮ ᱵᱟᱹᱲᱤᱡ, ᱚᱱᱟ ᱨᱮᱱᱟᱜ ᱫᱚᱥᱟ᱾ ᱚᱱᱟ ᱠᱷᱟᱹᱛᱤᱨ ᱨᱚᱲ ᱠᱚ ᱴᱷᱤᱠ ᱥᱟᱺᱦᱤᱡ ᱵᱟᱝ ᱟᱸᱡᱚᱢᱚᱜ ᱠᱟᱱᱟ᱾ ᱟᱨ ᱛᱟᱭᱚᱢ ᱫᱟᱨᱟᱢ ᱛᱮᱦᱮᱧᱟᱜ ᱡᱟᱦᱟᱸ ᱜᱟᱞᱢᱟᱨᱟᱣ ᱦᱩᱭᱱᱟ, ᱱᱚᱣᱟ ᱵᱟᱵᱚᱛ ᱛᱮ ᱚᱠᱛᱚ ᱠᱚ ᱧᱟᱢ ᱞᱮᱠᱷᱟᱱ ᱢᱤᱢᱤᱫ ᱜᱚᱴᱮᱱ ᱥᱟᱛᱟᱢ ᱟᱛᱮ ᱟᱨᱦᱚᱸ ᱜᱟᱞᱢᱟᱨᱟᱣ ᱠᱚ ᱞᱮᱛᱟᱲ ᱤᱫᱤᱭᱟᱵᱚᱱ᱾ ᱛᱚ ᱛᱮᱦᱮᱧᱟᱜ ᱡᱟᱦᱟᱸ 167 ᱟᱱᱟᱜ ᱡᱟᱦᱟᱸ ᱦᱩᱞ ᱢᱟᱦᱟ ᱢᱟᱱᱟᱣ ᱟᱠᱷᱲᱟ West Bengal Santal Professors Association ᱯᱟᱦᱴᱟ ᱠᱷᱚᱱ ᱥᱟᱯᱲᱟᱣ ᱦᱩᱭ ᱞᱮᱱᱟ, ᱚᱱᱟ ᱨᱮᱱᱟᱜ ᱮᱠᱫᱚᱢ ᱢᱩᱪᱟᱹᱫ ᱨᱮᱵᱚᱱ ᱥᱮᱴᱮᱨ ᱟᱠᱟᱱᱟ᱾ ᱟᱨ ᱛᱮᱦᱮᱧᱟᱜ ᱱᱚᱣᱟ ᱜᱟᱞᱢᱟᱨᱟᱣ ᱨᱮ ᱡᱟᱦᱟᱸᱭ ᱠᱚ ᱥᱮᱴᱮᱨ ᱠᱚ ᱛᱟᱦᱮᱸ ᱠᱟᱱᱟ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱜᱚᱢᱠᱮ, ᱡᱟᱦᱟᱸᱭ ᱫᱚ ᱢᱟᱭᱜᱨᱮᱱᱴ ᱯᱨᱚᱵᱞᱮᱢ ᱟᱨ ᱚᱱᱟ ᱨᱮᱱᱟᱜ ᱤᱢᱯᱮᱠᱴ ᱥᱮ ᱚᱱᱟ ᱨᱮᱱᱟᱜ ᱚᱨᱥᱚᱝ ᱥᱟᱱᱛᱟᱲᱟᱜ ᱞᱟᱠᱪᱟᱨ, ᱞᱟᱭᱼᱞᱟᱠᱪᱟᱨ, ᱯᱟᱹᱨᱥᱤ, ᱫᱷᱚᱨᱚᱢ ᱠᱚᱨᱚᱢ ᱮᱢᱟᱱ ᱨᱮ ᱚᱠᱟ ᱞᱮᱠᱟ ᱯᱟᱲᱟᱣ ᱠᱟᱱᱟ, ᱱᱚᱣᱟ ᱵᱟᱵᱚᱛ ᱟᱹᱰᱤ ᱢᱚᱡᱽ ᱮ ᱛᱷᱩᱛᱤ ᱠᱮᱫᱟᱭ᱾ ᱟᱨ ᱚᱱᱟ ᱠᱷᱟᱹᱛᱤᱨ ᱮᱥᱳᱥᱤᱭᱮᱥᱚᱱ ᱯᱟᱦᱴᱟ ᱠᱷᱚᱱ ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱭᱟᱹ ᱜᱚᱢᱠᱮ ᱟᱹᱰᱤ ᱟᱹᱰᱤ ᱜᱩᱱᱢᱟᱱ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱚᱱᱟ ᱥᱟᱶᱛᱮ ᱱᱚᱣᱟ ᱮᱥᱳᱥᱤᱭᱮᱥᱚᱱ ᱨᱮᱱ ᱥᱮᱠᱨᱮᱴᱟᱨᱤ ᱢᱟᱱᱚᱛᱟᱱ ᱰᱚᱠᱴᱚᱨ ᱥᱩᱱᱤᱞ ᱠᱩᱢᱟᱨ ᱵᱟᱥᱠᱮ ᱜᱚᱢᱠᱮ ᱦᱚᱸ ᱟᱹᱰᱤ ᱢᱚᱡᱽ ᱦᱩᱞ ᱨᱮᱱᱟᱜ ᱯᱨᱮᱠᱠᱷᱟᱯᱚᱴ ᱵᱟᱵᱚᱛ ᱛᱮ ᱠᱟᱛᱷᱟᱭ ᱨᱚᱲ ᱟᱠᱟᱫᱟ᱾ ᱚᱱᱟ ᱥᱟᱶᱛᱮ SPT act ᱥᱮ CNT act, ᱱᱚᱣᱟ ᱠᱚᱨᱮᱱᱟᱜ ᱠᱟᱛᱷᱟ ᱦᱚᱸᱭ ᱞᱟᱹᱭ ᱠᱟᱫᱟ, ᱚᱠᱟ ᱞᱮᱠᱟ ᱠᱟᱛᱮ ᱦᱩᱞ ᱨᱮᱱᱟᱜ ᱚᱨᱡᱚ ᱞᱮᱠᱟᱛᱮ ᱱᱚᱣᱟ ᱠᱚ ᱟᱹᱭᱤᱱ ᱟᱵᱚ ᱟᱹᱫᱤᱵᱟᱹᱥᱤ ᱠᱚ ᱞᱟᱹᱜᱤᱫ ᱧᱟᱢ ᱟᱠᱟᱱᱟ, ᱚᱱᱟ ᱠᱟᱛᱷᱟ ᱠᱚᱭ ᱞᱟᱹᱭ ᱠᱟᱫᱟ᱾ ᱚᱱᱟ ᱥᱟᱶᱛᱮ ᱚᱠᱟ ᱞᱮᱠᱟ ᱠᱟᱛᱮ ᱱᱚᱣᱟ ᱠᱚ ᱱᱤᱛᱚᱜ ᱟᱹᱫᱤᱵᱟᱹᱥᱤ ᱠᱚ ᱡᱟᱛᱮ ᱟᱞᱚ ᱠᱚ ᱧᱟᱢ ᱢᱟ ᱱᱚᱣᱟ ᱨᱮᱭᱟᱜ ᱥᱩᱡᱳᱜᱽ ᱥᱩᱵᱤᱫᱷᱟ, ᱚᱱᱟ ᱠᱚ ᱠᱟᱛᱷᱟ ᱦᱚᱸᱭ ᱨᱚᱲ ᱟᱠᱟᱫᱟ᱾ ᱚᱱᱟ ᱠᱷᱟᱹᱛᱤᱨ ᱢᱟᱱᱚᱛᱟᱱ ᱥᱩᱱᱤᱞ ᱠᱩᱢᱟᱨ ᱵᱟᱥᱠᱮ ᱜᱚᱢᱠᱮ ᱦᱚᱸ ᱡᱚᱦᱟᱨ ᱟᱨ ᱥᱟᱨᱦᱟᱣ ᱤᱧ ᱪᱟᱞᱟᱭ ᱠᱟᱱᱟ᱾ ᱛᱮᱦᱮᱧᱟᱜ ᱜᱟᱞᱚᱪ ᱨᱮ ᱢᱟᱱᱚᱛᱟᱱ ᱡᱳᱥᱮᱯ ᱦᱟᱸᱥᱫᱟ, ᱩᱱᱤ ᱫᱚ ᱦᱩᱞ ᱨᱮᱱᱟᱜ ᱡᱟᱦᱟᱸ ᱵᱮᱠᱜᱨᱟᱣᱩᱱᱰ, ᱯᱨᱮᱠᱠᱷᱟᱯᱚᱴ ᱟᱨ ᱚᱱᱟ ᱨᱮᱱᱟᱜ ᱚᱨᱡᱚ ᱵᱟᱵᱚᱛ ᱛᱮ ᱟᱹᱰᱤ ᱢᱚᱡᱽ ᱯᱨᱮᱡᱮᱱᱴᱮᱥᱚᱱ ᱛᱟᱞᱟᱛᱮ ᱠᱟᱛᱷᱟᱭ ᱥᱚᱫᱚᱨ ᱟᱠᱟᱫᱟ᱾ ᱩᱱᱤ ᱦᱚᱸ ᱱᱚᱝᱠᱟᱱᱟᱜ ᱜᱚᱱᱚᱝᱟᱱ ᱠᱟᱛᱷᱟ ᱠᱚᱭ ᱞᱟᱹᱭ ᱠᱮᱫᱟ, ᱡᱟᱦᱟᱸᱛᱮ ᱟᱵᱚ ᱟᱨᱦᱚᱸ ᱫᱚᱲᱦᱟ ᱛᱮ ᱵᱷᱟᱹᱵᱤᱛ ᱞᱟᱜᱟᱣ ᱵᱚᱱᱟ, ᱵᱷᱟᱵᱽᱱᱟ ᱞᱟᱜᱟᱣ ᱵᱚᱱᱟ ᱡᱮ ᱦᱩᱞ ᱢᱟ ᱦᱩᱭ ᱠᱟᱱ, ᱢᱮᱱᱠᱷᱟᱱ ᱚᱠᱚᱭ ᱠᱚᱣᱟᱜ ᱯᱷᱮᱨᱠᱟᱹᱴᱷᱤ ᱛᱮ ᱚᱠᱟ ᱞᱮᱠᱟ ᱠᱟᱛᱮ ᱦᱩᱞ ᱦᱩᱭ ᱠᱟᱱᱟ, ᱟᱨ ᱚᱱᱟ ᱠᱚ ᱱᱤᱛᱚᱜ ᱚᱠᱟ ᱞᱮᱠᱟ ᱵᱷᱟᱵᱽᱱᱟ ᱠᱟᱛᱮ, ᱚᱠᱟ ᱞᱮᱠᱟ ᱠᱟᱹᱢᱤ ᱠᱟᱛᱮ ᱚᱱᱟ ᱠᱷᱚᱱᱟᱜ ᱵᱚᱱ ᱫᱳᱜ ᱫᱟᱨᱟᱢᱚᱜᱼᱟ, ᱱᱚᱝᱠᱟᱱᱟᱜ ᱦᱚᱨ ᱫᱤᱥᱟᱹᱭ ᱩᱫᱩᱜ ᱠᱟᱜ ᱵᱚᱱᱟ ᱢᱟᱱᱚᱛᱟᱱ ᱡᱳᱥᱮᱯᱷ ᱦᱟᱸᱥᱫᱟ᱾ ᱚᱱᱟ ᱠᱷᱟᱹᱛᱤᱨ ᱩᱱᱤ ᱦᱚᱸ ᱮᱥᱳᱥᱤᱭᱮᱥᱚᱱ ᱯᱟᱦᱴᱟ ᱠᱷᱚᱱ ᱜᱩᱱᱢᱟᱱ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱚᱱᱟ ᱛᱟᱭᱚᱢ ᱨᱮ, ᱚᱱᱟ ᱯᱚᱨᱮ ᱥᱚᱥᱤᱠᱟᱱᱛᱚ ᱢᱩᱨᱢᱩ, ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮ ᱱᱤᱛᱚᱜᱟᱜ ᱚᱠᱛᱚ ᱨᱮ ᱦᱩᱞ ᱨᱮᱱᱟᱜ ᱡᱟᱦᱟᱸ ᱯᱨᱟᱥᱚᱝᱜᱤᱠᱚᱛᱟ ᱟᱨ ᱚᱱᱟ ᱨᱮᱱᱟᱜ ᱡᱟᱦᱟᱸ ᱞᱟᱹᱠᱛᱤ, ᱚᱱᱟ ᱵᱟᱵᱚᱛ ᱠᱟᱛᱷᱟᱭ ᱞᱟᱹᱭ ᱠᱮᱫᱟ᱾ ᱟᱹᱰᱤᱜᱟᱱ ᱫᱟᱹᱭᱠᱟᱹ ᱟᱛᱮ ᱥᱮ ᱛᱚᱛᱛᱷᱚ ᱥᱚᱢᱨᱤᱫᱽᱫᱷᱚ ᱟᱛᱮ ᱠᱟᱛᱷᱟᱭ ᱥᱚᱫᱚᱨ ᱟᱠᱟᱫᱟ ᱡᱮ ᱥᱮᱫᱟᱭ ᱚᱠᱟ ᱞᱮᱠᱟᱱ ᱦᱟᱞᱚᱛ ᱨᱮ ᱟᱹᱫᱤᱵᱟᱹᱥᱤ ᱥᱮ ᱥᱟᱱᱛᱟᱲ ᱠᱚᱠᱚ ᱯᱟᱲᱟᱣ ᱞᱮᱱᱟ, ᱡᱟᱦᱟᱸ ᱠᱷᱟᱹᱛᱤᱨ ᱦᱩᱞ ᱛᱮᱠᱚ ᱵᱚᱲᱦᱮ ᱞᱮᱱᱟ, ᱟᱨ ᱱᱤᱛᱚᱜᱟᱜ ᱚᱠᱛᱚ ᱨᱮ ᱚᱠᱟ ᱞᱮᱠᱟ ᱟᱵᱚ ᱢᱮᱱᱟᱜ ᱵᱚᱱᱟ ᱟᱹᱫᱤᱵᱟᱹᱥᱤ ᱠᱚ ᱥᱮ ᱥᱟᱱᱛᱟᱲ ᱠᱚ, ᱥᱚᱨᱠᱟᱨᱟᱜ ᱩᱛᱱᱟᱹᱣ ᱠᱟᱹᱢᱤ ᱨᱮ ᱟᱵᱚ ᱠᱚ ᱪᱮᱛᱟᱱ ᱨᱮ ᱚᱠᱟ ᱞᱮᱠᱟ ᱚᱨᱥᱚᱝ ᱯᱟᱲᱟᱣ ᱠᱟᱱᱟ ᱥᱮ ᱚᱠᱟ ᱞᱮᱠᱟ ᱯᱟᱲᱟᱜ ᱠᱟᱱᱟ, ᱛᱚ ᱱᱚᱝᱠᱟᱱᱟᱜ ᱠᱟᱛᱷᱟ ᱠᱚ ᱚᱲᱮ ᱚᱲᱯᱟ ᱛᱮ ᱞᱟᱹᱭ ᱟᱸᱡᱚᱢᱟᱫ ᱵᱚᱱᱟ᱾ ᱟᱹᱰᱤ ᱵᱷᱟᱹᱵᱤᱛ ᱨᱮᱱᱟᱜ ᱠᱟᱛᱷᱟ ᱠᱚᱜᱮᱭ ᱞᱟᱹᱭ ᱥᱚᱫᱚᱨ ᱟᱠᱟᱫᱟ᱾ ᱱᱚᱣᱟ ᱜᱮ ᱦᱩᱭᱩᱜ ᱠᱟᱱᱟ ᱥᱟᱹᱨᱤᱱᱟᱜ ᱪᱤᱛᱟᱹᱨ᱾ ᱛᱮᱦᱮᱧ ᱡᱩᱫᱤ ᱟᱵᱚ ᱵᱚᱱ ᱧᱮᱞᱟ, ᱢᱤᱫ ᱞᱮᱠᱟ ᱫᱚᱵᱚᱱ ᱧᱮᱞᱟ ᱡᱮ ᱱᱟᱯᱟᱭ ᱜᱮ ᱢᱮᱱᱟᱜ ᱵᱚᱱᱟ, ᱢᱮᱱᱠᱷᱟᱱ ᱱᱟᱯᱟᱭ ᱫᱚ ᱵᱟᱹᱱᱩᱜ ᱵᱚᱱᱟ᱾ ᱡᱩᱫᱤ ᱜᱟᱹᱦᱤᱨ ᱛᱮᱵᱚᱱ ᱧᱮᱞᱟ, ᱛᱟᱦᱚᱞᱮ ᱠᱷᱟᱱ ᱵᱚᱱ ᱵᱟᱰᱟᱭ ᱫᱟᱲᱮᱭᱟᱜᱼᱟ ᱡᱮ ᱟᱵᱚ ᱱᱟᱥᱟᱣ ᱞᱟᱹᱜᱤᱫ ᱛᱮ, ᱟᱵᱚ ᱫᱷᱟᱥᱟᱣ ᱞᱟᱹᱜᱤᱫ ᱛᱮ ᱛᱤᱱᱟᱹᱜ ᱜᱟᱹᱦᱤᱨ ᱛᱮ ᱥᱟᱡᱟᱣ ᱥᱟᱯᱲᱟᱣ ᱠᱟᱛᱮ ᱥᱟᱡᱚᱥ ᱠᱚ ᱮᱦᱚᱵ ᱟᱠᱟᱫᱟ ᱱᱤᱛᱚᱜ ᱨᱮᱱ ᱡᱟᱦᱟᱸᱭ ᱵᱟᱹᱭᱨᱤ ᱢᱮᱱᱛᱮᱵᱚᱱ ᱪᱷᱟᱹᱴᱭᱟᱹᱨ ᱫᱟᱲᱮᱭᱟᱠᱚᱣᱟ ᱱᱩᱠᱩ᱾ ᱛᱚ ᱱᱚᱝᱠᱟᱱᱟᱜ ᱟᱹᱰᱤ ᱟᱭᱢᱟ ᱜᱮ ᱜᱟᱹᱦᱤᱨ ᱵᱷᱟᱹᱵᱤᱛᱟᱱ ᱠᱟᱛᱷᱟ ᱠᱚ ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮᱭ ᱞᱟᱹᱭ ᱥᱚᱫᱚᱨᱟᱫ ᱵᱚᱱᱟ᱾ ᱚᱱᱟ ᱥᱟᱶ ᱥᱟᱶᱛᱮ ᱟᱵᱚ ᱚᱠᱟ ᱞᱮᱠᱟᱱ ᱯᱟᱹᱣᱲᱤ ᱵᱚᱱ ᱦᱟᱛᱟᱣᱟ ᱵᱟᱧᱪᱟᱣ ᱛᱟᱦᱮᱱ ᱞᱟᱹᱜᱤᱫ, ᱚᱠᱟ ᱞᱮᱠᱟᱱ ᱠᱟᱹᱢᱤ ᱦᱚᱨᱟ ᱠᱚᱵᱚᱱ ᱥᱟᱵᱟ, ᱚᱱᱟ ᱨᱮᱱᱟᱜ ᱦᱚᱸ ᱫᱤᱥᱟᱹᱭ ᱩᱫᱩᱜ ᱠᱟᱜ ᱵᱚᱱᱟ ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮ᱾ ᱩᱱᱤ ᱦᱚᱸ ᱟᱹᱰᱤ ᱟᱹᱰᱤ ᱥᱟᱨᱦᱟᱣ ᱟᱨ ᱡᱚᱦᱟᱨ᱾ ᱚᱱᱟ ᱛᱟᱭᱚᱢ ᱛᱮ ᱢᱩᱪᱟᱹᱫ ᱨᱮ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ ᱥᱟᱱᱛᱟᱲᱤ ᱥᱟᱶᱦᱮᱫ ᱨᱮ ᱦᱩᱞ ᱨᱮᱱᱟᱜ ᱚᱨᱥᱚᱝ ᱛᱤᱱᱟᱹᱜ ᱯᱟᱲᱟᱣ ᱠᱟᱱᱟ, ᱱᱚᱣᱟ ᱵᱟᱵᱚᱛ ᱠᱷᱟᱴᱚ ᱢᱟᱪᱷᱟ ᱞᱟᱹᱭ ᱠᱟᱛᱮ ᱟᱸᱡᱚᱢᱟᱫ ᱵᱚᱱᱟ᱾ ᱥᱟᱱᱛᱟᱲ ᱦᱩᱞ, ᱱᱚᱣᱟ ᱫᱚ ᱥᱟᱱᱛᱟᱲᱟᱜ ᱥᱮ ᱟᱹᱫᱤᱵᱟᱹᱥᱤ ᱠᱚᱣᱟᱜ ᱡᱤᱭᱚᱱ ᱨᱮ ᱟᱹᱰᱤ ᱢᱟᱨᱟᱝ ᱵᱮᱲᱦᱟᱭ ᱛᱮ ᱱᱚᱣᱟ ᱨᱮᱱᱟᱜ ᱚᱨᱥᱚᱝ ᱫᱚ ᱯᱟᱲᱟᱣ ᱠᱟᱱᱟ᱾ ᱚᱱᱟ ᱨᱮᱱᱟᱜ ᱵᱮᱲᱦᱟᱭ ᱛᱮ, ᱱᱚᱣᱟ ᱚᱨᱥᱚᱝ ᱵᱮᱲᱦᱟᱭ ᱛᱮ ᱛᱤᱱᱟᱹᱜ ᱥᱟᱶᱦᱮᱫ ᱚᱞ ᱟᱠᱟᱱᱟ, ᱪᱟᱦᱮ ᱚᱱᱟ ᱫᱚ ᱜᱟᱭᱟᱱ ᱨᱮ ᱦᱩᱭᱩᱜ, ᱜᱟᱢᱟᱢ ᱨᱮ ᱦᱩᱭᱩᱜ, ᱚᱱᱚᱬᱦᱮ ᱨᱮ ᱦᱩᱭᱩᱜ, ᱥᱮᱨᱮᱧ ᱨᱮ ᱦᱩᱭᱩᱜ, ᱥᱮ ᱟᱨᱦᱚᱸ ᱮᱴᱟᱜ ᱮᱴᱟᱜ ᱪᱟᱸᱜᱟ ᱨᱮ ᱦᱩᱭᱩᱜ, ᱚᱱᱟ ᱨᱮᱱᱟᱜ ᱚᱨᱥᱚᱝ ᱵᱟᱵᱚᱛ ᱛᱮ ᱟᱹᱰᱤ ᱠᱷᱟᱴᱚ ᱢᱟᱪᱷᱟᱛᱮ ᱢᱟᱱᱚᱛᱟᱱ ᱢᱚᱦᱟᱫᱮᱵ ᱦᱟᱸᱥᱫᱟᱭ ᱞᱟᱹᱭ ᱟᱸᱡᱚᱢᱟᱫ ᱵᱚᱱᱟ᱾ ᱟᱸᱥ ᱫᱚᱦᱚᱭᱮᱫᱟᱹᱧ ᱛᱟᱭᱚᱢ ᱫᱟᱨᱟᱢ ᱱᱚᱣᱟ ᱠᱚ ᱥᱟᱛᱟᱢ ᱵᱟᱵᱚᱛ ᱛᱮᱜᱮ ᱟᱨᱦᱚᱸ ᱢᱤᱢᱤᱫ ᱜᱚᱴᱮᱱ ᱱᱚᱝᱠᱟᱱᱟᱜ ᱣᱮᱵᱤᱱᱟᱨ ᱫᱚᱦᱚᱭ ᱦᱩᱭᱩᱜᱼᱟ ᱥᱮ ᱥᱯᱮᱥᱟᱞ ᱞᱮᱠᱪᱟᱨ ᱫᱚᱦᱚᱭ ᱦᱩᱭᱩᱜᱼᱟ, ᱡᱟᱦᱟᱸᱛᱮ ᱱᱚᱣᱟ ᱠᱚ ᱟᱨᱦᱚᱸ ᱱᱟᱯᱟᱭ ᱛᱮᱵᱚᱱ ᱟᱸᱡᱚᱢ ᱧᱟᱢ ᱫᱟᱲᱮᱭᱟᱜ ᱢᱟ, ᱵᱩᱡᱷᱟᱹᱣ ᱧᱟᱢ ᱫᱟᱲᱮᱭᱟᱜ ᱢᱟᱵᱚᱱ᱾ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮᱱᱟᱜ ᱢᱩᱬᱩᱫ ᱡᱚᱥ ᱫᱚ ᱛᱟᱦᱮᱸ ᱠᱟᱱᱟ ᱡᱮ ᱱᱤᱛᱚᱜᱟᱜ ᱚᱠᱛᱚ ᱨᱮ ᱥᱟᱱᱛᱟᱲ ᱠᱚ ᱚᱠᱟ ᱞᱮᱠᱟ ᱢᱮᱱᱟᱜ ᱵᱚᱱᱟ ᱟᱨ ᱚᱠᱟ ᱞᱮᱠᱟᱱ ᱠᱟᱛᱷᱟ ᱠᱚᱵᱚᱱ ᱩᱭᱦᱟᱹᱨ ᱵᱷᱟᱵᱽᱱᱟᱭᱟ᱾ ᱢᱮᱱᱢᱮ, ᱱᱚᱣᱟ ᱵᱷᱟᱵᱽᱱᱟ ᱨᱮᱱᱟᱜ ᱡᱤᱱᱤᱥ ᱠᱚ ᱥᱟᱵ ᱦᱚᱪᱚ ᱜᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮᱱᱟᱜ ᱡᱚᱥ ᱫᱚ ᱠᱟᱱᱟ᱾ ᱟᱹᱰᱤᱜᱟᱱ ᱱᱚᱝᱠᱟᱱ ᱥᱟᱛᱟᱢ ᱢᱮᱱᱟᱜᱼᱟ, ᱡᱟᱦᱟᱸ ᱵᱟᱵᱚᱫ ᱛᱮ ᱟᱵᱚ ᱜᱟᱹᱦᱤᱨ ᱛᱮ ᱩᱭᱦᱟᱹᱨ ᱞᱟᱜᱟᱣ ᱵᱚᱱᱟ, ᱵᱷᱟᱹᱵᱤᱛ ᱞᱟᱜᱟᱣ ᱵᱚᱱᱟ ᱟᱨ ᱠᱷᱚᱸᱫᱽᱨᱚᱸᱫᱽ ᱦᱚᱸ ᱞᱟᱜᱟᱣ ᱵᱚᱱᱟ᱾ ᱛᱚ, ᱱᱚᱝᱠᱟᱱᱟᱜ ᱡᱤᱱᱤᱥ ᱠᱚ ᱨᱮᱱᱟᱜ ᱡᱟᱦᱟᱸ ᱯᱷᱮᱠᱴ, ᱡᱟᱦᱟᱸ ᱥᱩᱛᱨᱚ, ᱚᱱᱟ ᱥᱟᱵ ᱥᱮ ᱯᱟᱸᱡᱟ ᱧᱟᱢ ᱜᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮᱱᱟᱜ ᱡᱚᱥ ᱛᱟᱦᱮᱸ ᱠᱟᱱᱟ᱾ ᱟᱥᱤᱧ ᱫᱚᱦᱚᱭᱮᱫᱟ, ᱡᱟᱦᱟᱸᱭ ᱠᱚ ᱛᱮᱦᱮᱧᱟᱜ ᱜᱟᱞᱢᱟᱨᱟᱣ ᱯᱮ ᱟᱸᱡᱚᱢ ᱠᱮᱫ ᱛᱟᱵᱚᱱᱟ, ᱜᱟᱞᱢᱟᱨᱟᱣ ᱨᱮᱱᱟᱜ ᱡᱟᱦᱟᱸ ᱛᱮᱛᱮᱫ, ᱚᱱᱟ ᱠᱚᱫᱚ ᱯᱮ ᱟᱸᱡᱚᱢ ᱧᱟᱢ ᱠᱟᱫᱟ᱾ ᱟᱨ ᱛᱟᱭᱚᱢ ᱫᱟᱨᱟᱢ ᱱᱚᱝᱠᱟ ᱜᱮ ᱟᱨᱦᱚᱸ ᱜᱟᱞᱢᱟᱨᱟᱣ ᱠᱚ ᱞᱮᱛᱟᱲ ᱤᱫᱤᱜᱼᱟ᱾ ᱛᱚ, ᱛᱮᱦᱮᱧᱟᱜ ᱜᱟᱞᱢᱟᱨᱟᱣ ᱨᱮ ᱥᱮᱴᱮᱨ ᱞᱮᱱ ᱥᱟᱱᱟᱢ ᱢᱟᱱᱚᱛᱟᱱ ᱜᱚᱢᱠᱮ ᱠᱚ, ᱛᱮᱦᱮᱧ ᱨᱮᱱ ᱜᱟᱞᱚᱪᱤᱭᱟᱹ ᱠᱚ ᱥᱮ ᱟᱸᱡᱚᱢᱤᱭᱟᱹ ᱠᱚ, ᱥᱟᱱᱟᱢ ᱠᱚᱜᱮ ᱮᱥᱳᱥᱤᱭᱮᱥᱚᱱ ᱯᱟᱦᱴᱟ ᱠᱷᱚᱱ ᱜᱩᱱᱢᱟᱱ ᱡᱚᱦᱟᱨ ᱟᱨ ᱥᱟᱨᱦᱟᱣ ᱤᱧ ᱪᱟᱞ ᱟᱯᱮ ᱠᱟᱱᱟ᱾ ᱟᱨ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱛᱚᱵᱮ ᱢᱩᱪᱟᱹᱫ ᱞᱟᱦᱟᱨᱮ ᱢᱟᱱᱚᱛᱟᱱ ᱯᱷᱚᱴᱤᱠ ᱢᱩᱨᱢᱩ ᱜᱚᱢᱠᱮ ᱴᱷᱮᱱ ᱠᱷᱚᱱ ᱢᱤᱫᱴᱮᱱ ᱥᱮᱨᱮᱧ ᱵᱚᱱ ᱟᱸᱡᱚᱢᱟ, ᱟᱨ ᱚᱱᱟ ᱥᱮᱨᱮᱧ ᱟᱸᱡᱚᱢ ᱛᱟᱞᱟ ᱛᱮᱜᱮ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱫᱚᱵᱚᱱ ᱢᱩᱪᱟᱹᱫᱟ᱾ ᱢᱟᱱᱚᱛᱟᱱ ᱯᱷᱚᱴᱤᱠ ᱢᱩᱨᱢᱩ ᱫᱚ ᱵᱟᱸᱠᱩᱲᱟ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱵᱤᱵᱷᱟᱜᱽ ᱨᱮᱱ ᱥᱚᱦᱚᱫ ᱥᱟᱪᱮᱫ ᱥᱮ ᱮᱥᱤᱥᱴᱮᱱᱴ ᱯᱨᱚᱯᱷᱮᱥᱚᱨ ᱞᱮᱠᱟᱛᱮ ᱢᱮᱱᱟᱜ ᱟᱠᱟᱫᱮᱭᱟ᱾ ᱩᱱᱤ ᱴᱷᱮᱱ ᱠᱷᱚᱱᱟᱜ ᱜᱮ ᱱᱤᱛᱚᱜ ᱱᱚᱣᱟ ᱟᱠᱷᱲᱟ ᱨᱮᱱᱟᱜ ᱢᱩᱪᱟᱹᱫ ᱥᱮᱨᱮᱧ ᱵᱚᱱ ᱟᱸᱡᱚᱢᱟ᱾ ᱯᱷᱚᱴᱤᱠ ᱵᱟᱹᱵᱩ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ᱾ ᱦᱮᱡ ᱥᱮᱴᱮᱨ ᱞᱮᱱ ᱥᱟᱱᱟᱢ ᱱᱮᱣᱛᱟ ᱯᱮᱲᱟ ᱠᱚ ᱥᱟᱶᱛᱮ ᱱᱩᱱ ᱜᱷᱟᱹᱲᱤᱡ ᱟᱹᱰᱤ ᱢᱟᱱᱮ ᱫᱷᱤᱨᱡᱟᱹᱣ ᱢᱚᱱᱮᱛᱮ ᱥᱮ ᱟᱹᱰᱤ ᱢᱟᱱᱮ ᱨᱟᱹᱥᱠᱟᱹ ᱢᱚᱱᱮᱛᱮ ᱟᱸᱡᱚᱢᱮᱫ ᱥᱟᱱᱟᱢ ᱯᱨᱚᱯᱷᱮᱥᱚᱨ ᱠᱚ, ᱥᱟᱱᱟᱢ ᱥᱚᱦᱮᱫ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱟᱦᱟᱜ ᱤᱧ ᱫᱚ ᱫᱚᱢᱮ ᱨᱩᱥᱤᱠᱟ ᱫᱚ ᱵᱟᱝ ᱠᱟᱹᱱᱟᱹᱧ, ᱛᱚᱵᱮ ᱥᱮᱨᱮᱧ, ᱥᱨᱤᱯᱚᱛᱤ ᱜᱚᱢᱠᱮ ᱡᱮᱦᱮᱛᱩᱭ ᱠᱷᱚᱡᱚᱜ ᱠᱟᱱᱟ, ᱮᱱᱠᱷᱟᱱ ᱫᱚ ᱢᱤᱫᱴᱟᱝ ᱥᱮᱨᱮᱧ ᱦᱩᱰᱤᱧ ᱢᱟᱪᱷᱟ ᱥᱤᱫᱩ ᱠᱟᱹᱱᱦᱩ, ᱪᱟᱸᱫᱽ ᱵᱷᱟᱭᱨᱳ, ᱱᱩᱠᱩ ᱦᱩᱞᱜᱟᱹᱨᱤᱭᱟᱹ ᱠᱚᱣᱟᱜ, ᱩᱱᱠᱩ ᱫᱤᱥᱟᱹ ᱠᱟᱛᱮ ᱜᱮ ᱦᱩᱰᱤᱧ ᱢᱟᱪᱷᱟ ᱢᱤᱫᱴᱟᱝ ᱥᱮᱨᱮᱧ ᱥᱟᱯᱲᱟᱣ ᱠᱟᱜᱼᱟ, ᱚᱱᱟᱜᱮ ᱥᱟᱱᱟᱢ ᱠᱚᱧ ᱟᱸᱡᱚᱢ ᱟᱯᱮ ᱠᱟᱱ ᱛᱟᱵᱚᱱᱟ᱾ ᱡᱚᱦᱟᱨ ᱡᱚᱦᱟᱨ ᱥᱤᱫᱩ ᱠᱟᱹᱱᱦᱩ, ᱡᱚᱦᱟᱨ ᱡᱚᱦᱟᱨ ᱪᱟᱸᱫᱽ ᱵᱷᱟᱭᱨᱳ᱾ ᱡᱚᱦᱟᱨ ᱡᱚᱦᱟᱨ ᱥᱤᱫᱩ ᱠᱟᱹᱱᱦᱩ, ᱡᱚᱦᱟᱨ ᱡᱚᱦᱟᱨ ᱪᱟᱸᱫᱽ ᱵᱷᱟᱭᱨᱳ᱾ ᱡᱚᱦᱟᱨ ᱟᱛᱟᱝ ᱛᱟᱞᱮ ᱯᱮ ᱟᱹᱜᱩᱣᱟᱹᱱ, ᱥᱮᱨᱢᱟ ᱥᱚᱨᱚᱜ ᱠᱷᱚᱱ᱾ ᱡᱚᱦᱟᱨ ᱟᱛᱟᱝ ᱛᱟᱞᱮ ᱯᱮ ᱟᱹᱜᱩᱣᱟᱹᱱ, ᱥᱮᱨᱢᱟ ᱥᱚᱨᱚᱜ ᱠᱷᱚᱱ᱾ ᱟᱵᱚ ᱫᱤᱥᱚᱢ ᱯᱷᱩᱨᱜᱟᱹᱞ ᱞᱟᱹᱜᱤᱫ ᱦᱚᱨ ᱞᱮᱫᱟ ᱯᱮ, ᱰᱟᱦᱟᱨ ᱞᱮᱫᱟ ᱯᱮ᱾ ᱟᱵᱚ ᱫᱤᱥᱚᱢ ᱯᱷᱩᱨᱜᱟᱹᱞ ᱞᱟᱹᱜᱤᱫ ᱦᱚᱨ ᱞᱮᱫᱟ ᱯᱮ, ᱰᱟᱦᱟᱨ ᱞᱮᱫᱟ ᱯᱮ᱾ ᱰᱟᱨᱦᱟᱣ ᱟᱠᱟᱱ ᱞᱮ ᱵᱤᱨᱟᱹᱫᱟᱹᱞᱤ ᱠᱚ ᱩᱫᱩᱜ ᱰᱟᱦᱟᱨ ᱛᱮ᱾ ᱰᱟᱨᱦᱟᱣ ᱟᱠᱟᱱ ᱞᱮ ᱵᱤᱨᱟᱹᱫᱟᱹᱞᱤ ᱠᱚ ᱩᱫᱩᱜ ᱰᱟᱦᱟᱨ ᱛᱮ᱾ ᱴᱩᱸᱰᱟᱹᱝᱚᱜ ᱠᱟᱱᱟ ᱟᱯᱮᱭᱟᱜ ᱢᱟᱭᱟᱢ, ᱞᱚᱞᱚᱜ ᱠᱟᱱᱟ ᱜᱮ ᱵᱟᱹᱲᱤᱡ ᱵᱤᱨᱩᱫ ᱨᱮ᱾ ᱴᱩᱸᱰᱟᱹᱝᱚᱜ ᱠᱟᱱᱟ ᱜᱮ ᱟᱯᱮᱭᱟᱜ ᱢᱟᱭᱟᱢ, ᱞᱚᱞᱚᱜ ᱠᱟᱱᱟ ᱜᱮ ᱵᱟᱹᱲᱤᱡ ᱵᱤᱨᱩᱫ ᱨᱮ᱾ ᱪᱟᱯᱟᱲᱚᱜ ᱢᱟ ᱟᱯᱮᱭᱟᱜ ᱫᱟᱲᱮ ᱨᱚᱦᱚᱲ ᱫᱟᱨᱟᱢ ᱨᱮ᱾ ᱪᱟᱯᱟᱲᱚᱜ ᱢᱟ ᱟᱯᱮᱭᱟᱜ ᱫᱟᱲᱮ ᱨᱚᱦᱚᱲ ᱫᱟᱨᱟᱢ ᱨᱮ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱ ᱦᱩᱞ ᱡᱚᱦᱟᱨ, ᱟᱨ ᱟᱥᱚᱜ ᱟᱹᱧ ᱥᱟᱱᱟᱢ ᱦᱚᱲ ᱠᱚᱜᱮ ᱟᱹᱰᱤ ᱱᱟᱯᱟᱭ ᱟᱵᱚᱣᱟᱜ ᱡᱟᱦᱟᱸ ᱜᱟᱞᱚᱪ ᱨᱮᱱᱟᱜ ᱥᱟᱛᱟᱢ ᱦᱩᱭ ᱠᱟᱱᱟ ᱛᱮᱦᱮᱧ, ᱚᱱᱟ ᱠᱚᱵᱚᱱ ᱟᱸᱜᱚᱪᱟ, ᱟᱨᱦᱚᱸ ᱱᱟᱯᱟᱭ ᱜᱟᱹᱦᱤᱨ ᱛᱮᱵᱚᱱ ᱩᱭᱦᱟᱹᱨ ᱵᱷᱟᱵᱽᱱᱟᱭᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱯᱷᱚᱴᱤᱠ ᱢᱩᱨᱢᱩ ᱜᱚᱢᱠᱮ᱾ ᱢᱩᱪᱟᱹᱫ ᱨᱮ ᱟᱹᱰᱤ ᱢᱚᱡᱽ ᱥᱮᱨᱮᱧ ᱮ ᱟᱸᱡᱚᱢᱟᱫ ᱵᱚᱱᱟ, ᱚᱱᱟ ᱠᱷᱟᱹᱛᱤᱨ ᱩᱱᱤ ᱦᱚᱸ ᱟᱹᱰᱤ ᱟᱹᱰᱤ ᱜᱩᱱᱢᱟᱱ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱟᱨ ᱠᱤᱪᱷᱩ ᱜᱟᱱ ᱠᱩᱠᱞᱤ ᱫᱚ ᱧᱟᱢ ᱟᱠᱟᱱᱟ, ᱚᱱᱟ ᱠᱚ ᱠᱩᱠᱞᱤ ᱨᱮᱱᱟᱜ ᱛᱮᱞᱟ ᱠᱟᱹᱴᱤᱡ ᱞᱟᱹᱴᱩ ᱧᱚᱜ ᱢᱟᱪᱷᱟ ᱛᱮᱜᱮ ᱜᱟᱞᱢᱟᱨᱟᱣ ᱠᱟᱛᱮ ᱮᱢ ᱦᱩᱭᱩᱜᱼᱟ᱾ ᱛᱟᱭᱚᱢ ᱫᱟᱨᱟᱢ ᱚᱱᱟ ᱠᱚᱦᱚᱸ ᱜᱟᱞᱢᱟᱨᱟᱣ ᱨᱮ ᱥᱮᱞᱮᱫ ᱦᱩᱭᱩᱜᱼᱟ᱾ ᱛᱚ ᱛᱮᱦᱮᱧ ᱫᱚ ᱠᱩᱠᱞᱤ ᱠᱚᱨᱮᱱᱟᱜ ᱛᱮᱞᱟ ᱠᱚᱫᱚ ᱵᱟᱝ ᱮᱢ ᱦᱩᱭᱩᱜ ᱠᱟᱱᱟ, ᱛᱟᱭᱚᱢ ᱫᱟᱨᱟᱢ ᱦᱟᱸᱜ ᱚᱱᱟ ᱠᱚᱫᱚ ᱦᱟᱸᱜ ᱞᱮ ᱮᱢᱟ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱢᱩᱪᱟᱹᱫ ᱢᱮᱱᱛᱮᱧ ᱪᱷᱟᱹᱴᱭᱟᱹᱨ ᱠᱮᱫᱟ᱾ ᱥᱟᱱᱟᱢ ᱠᱚ ᱡᱚᱦᱟᱨ᱾